ᱪᱟᱹᱠᱨᱤᱭᱟ, ᱞᱮᱠᱤᱱ ᱵᱤᱡᱽᱱᱮᱥ ᱫᱚ ᱟᱹᱵᱤᱱ ᱡᱩᱫᱤ ᱵᱤᱱ ᱠᱚᱢᱯᱮᱭᱟᱨᱟ, ᱟᱹᱵᱤᱱ ᱵᱤᱡᱽᱱᱮᱥ ᱫᱚ ᱯᱤᱲᱦᱤ ᱫᱟᱨ ᱯᱤᱲᱦᱤ ᱵᱤᱱ ᱴᱨᱟᱱᱥᱯᱷᱟᱨ ᱫᱟᱲᱮᱭᱟᱜᱼᱟ, ᱯᱤᱲᱦᱤ ᱫᱟᱨ ᱯᱤᱲᱦᱤ ᱵᱤᱱ ᱴᱨᱟᱱᱥᱯᱷᱟᱨ ᱫᱟᱲᱮᱭᱟᱜᱼᱟ᱾ ᱟᱫᱚ ᱟᱵᱚ ᱫᱚ ᱚᱱᱮ ᱵᱤᱡᱽᱱᱮᱥ ᱫᱚ ᱵᱟᱝ ᱞᱟᱹᱭ ᱠᱟᱛᱮ ᱱᱚᱠᱨᱤ ᱞᱟᱹᱭ ᱟᱵᱤᱱᱟᱭ, ᱢᱟᱱᱮ ᱱᱚᱠᱚᱨ, ᱢᱟᱱᱮ ᱜᱩᱛᱤᱜ ᱢᱮ, ᱚᱞ ᱯᱟᱲᱦᱟᱣ ᱠᱟᱛᱮ ᱜᱩᱛᱤᱜ ᱢᱮ᱾ ᱟᱫᱚ ᱠᱚᱢᱯᱮᱭᱟᱨᱮᱵᱚᱞ, ᱟᱹᱵᱤᱱ ᱢᱟᱨᱣᱟᱲᱤᱭᱟᱜ ᱵᱤᱱ ᱧᱮᱞᱟ, ᱯᱟᱧᱡᱟᱵᱤᱭᱟᱜ ᱵᱤᱱ ᱧᱮᱞᱟ, ᱢᱩᱥᱚᱞᱢᱟᱱᱟᱜ ᱵᱤᱱ ᱧᱮᱞᱟ, ᱱᱩᱠᱩ ᱫᱚ ᱪᱟᱹᱠᱨᱤ ᱫᱚ ᱰᱷᱮᱨ ᱫᱚ ᱵᱟᱠᱚ ᱪᱟᱹᱠᱨᱤᱭᱟ, ᱱᱩᱠᱩ ᱫᱚᱠᱚ ᱵᱤᱡᱽᱱᱮᱥᱟ᱾ ᱛᱟᱭᱱᱚᱢ ᱱᱚᱣᱟ ᱥᱟᱣᱟᱞ ᱦᱮᱡ ᱮᱱᱟ ᱡᱮ ᱢᱟᱨᱣᱟᱲᱤ, ᱯᱟᱧᱡᱟᱵᱤ ᱟᱨ ᱱᱩᱠᱩ ᱢᱩᱥᱞᱟᱹ ᱪᱮᱫ ᱛᱟᱠᱚ ᱵᱮᱵᱚᱥᱛᱷᱟ ᱢᱮᱱᱟᱜᱼᱟ ᱡᱟᱦᱟᱸ ᱠᱷᱟᱹᱛᱤᱨ ᱛᱮ ᱱᱩᱠᱩ ᱯᱷᱟᱱᱰ ᱠᱚ ᱧᱟᱢᱮᱜᱼᱟ? ᱟᱫᱚ ᱚᱱᱟ ᱟᱹᱰᱤ ᱜᱟᱱ ᱡᱤᱱᱤᱥ ᱞᱤᱧ ᱥᱴᱟᱰᱤ ᱠᱮᱜᱼᱟ, ᱣᱟᱨᱞᱰ ᱵᱮᱝᱠ ᱨᱮᱱᱟᱜ ᱦᱚᱸᱞᱤᱧ ᱧᱮᱞ ᱠᱮᱫᱟ᱾ ᱟᱫᱚ ᱚᱱᱠᱟᱛᱮ ᱧᱟᱢ ᱮᱱᱟ ᱡᱮ ᱣᱟᱨᱞᱰ ᱵᱮᱝᱠ ᱨᱮᱦᱚᱸ ᱢᱮᱱᱟᱜᱼᱟ ᱦᱚᱨ ᱯᱩᱭᱥᱟᱹ ᱦᱟᱛᱟᱣ ᱨᱮᱱᱟᱜ᱾ ᱫᱚᱥᱟᱨ ᱦᱩᱭᱩᱜ ᱠᱟᱱᱟ, ᱟᱹᱵᱤᱱ ᱨᱤᱡᱟᱨᱵᱷ ᱵᱮᱝᱠ ᱨᱮᱱᱟᱜ ᱦᱚᱸ ᱰᱟᱭᱨᱮᱠᱴ ᱢᱮᱱᱟᱜᱼᱟ, ᱱᱩᱭ ᱵᱮᱝᱠ ᱡᱩᱫᱤ ᱵᱟᱭ ᱯᱨᱤᱯᱷᱟᱨ ᱵᱤᱱᱟ᱾ ᱟᱨ ᱛᱮᱥᱟᱨ ᱢᱮᱱᱟᱜᱼᱟ, ᱩᱱᱠᱩ ᱫᱚ ᱡᱟᱠᱟᱛ ᱥᱤᱥᱴᱮᱢ ᱢᱮᱱᱟᱜᱼᱟ, ᱡᱟᱠᱟᱛ᱾ ᱢᱟᱨᱣᱟᱲᱤ ᱠᱚᱠᱚ ᱢᱮᱱᱟ, ᱢᱩᱥᱚᱞᱢᱟᱱ ᱠᱚ ᱭᱟ ᱯᱟᱧᱡᱟᱵᱤ ᱠᱚᱫᱚ ᱡᱟᱠᱟᱛ ᱢᱮᱱᱟᱜᱼᱟ, ᱚᱱᱟ ᱡᱟᱠᱟᱛ ᱨᱮ ᱯᱩᱭᱥᱟᱹ ᱠᱚ ᱡᱚᱢᱟᱭᱟ ᱟᱨ ᱩᱱᱤ ᱡᱟᱠᱟᱛ ᱜᱮ ᱟᱠᱚ ᱜᱮᱨᱮᱱᱴᱟᱨ ᱮ ᱵᱮᱱᱟᱜᱼᱟ᱾ ᱟᱫᱚ ᱟᱵᱚᱨᱮ ᱚᱱᱟ ᱡᱤᱱᱤᱥ ᱜᱮ ᱛᱟᱭᱱᱚᱢ ᱞᱤᱧ ᱠᱩᱞᱤ ᱵᱟᱲᱟ ᱠᱮᱫ ᱠᱚᱣᱟ ᱦᱟᱲᱟᱢ ᱠᱚ, ᱢᱮᱱᱮᱧ ᱟᱵᱚᱣᱟᱜ ᱥᱮᱫᱟᱭ ᱪᱮᱫ ᱵᱮᱵᱚᱥᱛᱷᱟ ᱛᱟᱦᱮᱸ ᱠᱟᱱᱟ ᱡᱟᱦᱟᱸᱛᱮ ᱟᱵᱚᱣᱟᱜ ᱢᱤᱫᱴᱤᱡ ᱟᱨᱛᱷᱤᱠ ᱥᱨᱳᱛ ᱛᱟᱦᱮᱸ ᱠᱟᱱᱟ, ᱫᱟᱲᱮ ᱛᱟᱦᱮᱸ ᱠᱟᱱᱟ? ᱟᱫᱚ ᱩᱱᱠᱩ ᱠᱚ ᱞᱟᱹᱭ ᱠᱮᱫᱟ, ᱵᱟᱝ, ᱟᱵᱚᱣᱟᱜ ᱦᱚᱸ ᱛᱟᱦᱮᱸ ᱠᱟᱱᱟ, ᱢᱤᱫ ᱪᱩᱯᱩᱫ ᱪᱟᱣᱞᱮ ᱫᱚᱦᱚ, ᱚᱱᱟ ᱫᱚ ᱢᱩᱨᱟᱹᱭ ᱠᱚ ᱢᱮᱱᱟ, ᱢᱩᱨᱟᱹᱭ᱾ ᱟᱫᱚ ᱚᱱᱠᱟᱛᱮ ᱛᱟᱭᱱᱚᱢ ᱱᱚᱣᱟ ᱢᱩᱨᱟᱹᱭ ᱵᱟᱞᱟ ᱫᱚ ᱟᱵᱚ ᱱᱚᱛᱮ ᱫᱚ ᱥᱟᱱᱛᱟᱲ ᱫᱚ ᱟᱵᱚ ᱢᱩᱨᱟᱹᱭ ᱵᱚᱱ ᱢᱮᱱᱮᱫᱟ, ᱦᱟᱱᱛᱮ ᱨᱮ ᱜᱚᱸᱰ ᱟᱹᱫᱤᱵᱟᱹᱥᱤ ᱱᱚᱣᱟ ᱫᱚ ᱵᱟᱨᱟᱨ ᱠᱚ ᱢᱮᱱᱟ᱾ ᱟᱫᱚ ᱱᱚᱣᱟ ᱵᱟᱨᱟᱨ ᱥᱤᱥᱴᱮᱢ ᱛᱮ ᱥᱟᱹᱨᱤ ᱜᱮᱞᱤᱧ ᱧᱮᱞ ᱠᱮᱜᱼᱟ, ᱟᱹᱵᱤᱱ ᱡᱩᱫᱤ ᱤᱢᱟᱱᱫᱟᱨᱤ ᱛᱮ, ᱟᱵᱚ ᱡᱮᱢᱚᱱ ᱱᱤᱛᱚᱜ ᱟᱡᱟᱜ ᱥᱚᱨᱠᱟᱨ ᱞᱮᱠᱷᱟ ᱦᱤᱥᱟᱹᱵ ᱛᱮ 12 ᱠᱟᱨᱳᱲ ᱟᱹᱫᱤᱢ ᱢᱮᱱᱟᱜ ᱵᱚᱱᱟ, ᱟᱨ ᱱᱤᱛᱚᱜ ᱫᱚ 20 ᱠᱟᱨᱳᱲ ᱵᱚᱱ ᱦᱩᱭᱩᱜ ᱠᱟᱱᱟ ᱢᱚᱴᱟᱢᱩᱴᱤ᱾ ᱡᱩᱫᱤ ᱟᱵᱚ 10 ᱠᱟᱨᱳᱲ ᱦᱚᱸ ᱵᱟᱝ, 2 ᱠᱟᱨᱳᱲ ᱠᱷᱚᱱ ᱜᱮᱵᱚᱱ ᱮᱦᱚᱵᱟ ᱵᱤᱡᱽᱱᱮᱥ, ᱥᱟᱞᱠᱷᱟᱱ ᱢᱩᱨᱢᱩ ᱢᱮᱱ ᱵᱟᱲᱟᱭᱟᱭ ᱱᱚᱣᱟ ᱠᱟᱛᱷᱟ, ᱞᱮᱠᱤᱱ ᱱᱚᱣᱟ ᱵᱟᱭ ᱥᱟᱠᱥᱮᱥᱚᱜ ᱠᱟᱱᱟ᱾ ᱪᱮᱫᱟᱜ ᱥᱮ ᱭᱩᱛᱷ ᱠᱚ ᱱᱚᱣᱟ ᱡᱤᱱᱤᱥ ᱵᱟᱝ ᱠᱚ ᱵᱩᱡᱷᱟᱹᱣ ᱟᱠᱟᱫᱼᱟ᱾ ᱭᱩᱛᱷ ᱠᱚ, ᱚᱞ ᱯᱟᱲᱦᱟᱣ ᱜᱤᱫᱽᱨᱟᱹ ᱱᱚᱣᱟ ᱵᱟᱝ ᱠᱚ ᱵᱩᱡᱷᱟᱹᱣ ᱧᱟᱢᱮᱜᱼᱟ᱾ ᱟᱨ ᱟᱵᱚᱨᱮᱱ ᱡᱟᱦᱟᱸᱭ ᱜᱮ ᱱᱚᱠᱨᱤ ᱯᱮᱥᱟ ᱦᱚᱲ, ᱨᱳᱡᱽᱜᱟᱨ ᱢᱩᱠᱷ ᱦᱚᱲ, ᱡᱮᱛᱮ ᱜᱮ ᱢᱟᱱᱦᱟ ᱰᱮᱞᱤ ᱟᱵᱚ 20 ᱴᱟᱠᱟ ᱠᱷᱚᱱ 50 ᱴᱟᱠᱟ ᱵᱚᱱ ᱠᱷᱚᱨᱪᱟ ᱜᱤᱰᱤ ᱠᱟᱜ ᱠᱟᱱᱟ᱾ ᱟᱫᱚ ᱟᱹᱞᱤᱧ ᱫᱚ ᱠᱷᱚᱨᱪᱟ ᱫᱚ ᱵᱟᱹᱞᱤᱧ ᱢᱟᱱᱟᱭᱮᱫ ᱵᱚᱱᱟ, ᱠᱷᱚᱨᱪᱟᱭ ᱢᱟ, ᱞᱮᱠᱤᱱ ᱚᱱᱟ ᱠᱷᱚᱱ ᱰᱮᱞᱤ ᱡᱩᱫᱤ 5 ᱴᱟᱠᱟ ᱜᱮᱢ ᱥᱟᱨᱮᱡᱟ, ᱟᱨ ᱚᱱᱟ ᱡᱩᱫᱤ ᱟᱢᱟᱜ ᱞᱟᱭᱤᱯᱷ ᱞᱟᱹᱜᱤᱫ, ᱟᱢᱟᱜ ᱞᱟᱹᱜᱤᱫ ᱚᱱᱟ ᱡᱩᱫᱤᱢ ᱥᱮᱵᱷᱤᱝᱟ, ᱟᱨ ᱴᱷᱮᱱ ᱤᱭᱩᱱᱤᱴ ᱡᱩᱱᱟᱭᱮᱰ ᱮᱢ ᱰᱤᱯᱚᱡᱤᱴᱟ, ᱤᱱᱟᱹᱠᱷᱟᱱ ᱚᱱᱟ ᱛᱤᱱ ᱢᱟᱨᱟᱝ ᱯᱷᱟᱱᱰ ᱵᱮᱱᱟᱜᱼᱟ᱾ ᱟᱨ ᱱᱚᱣᱟ ᱯᱷᱟᱱᱰ ᱜᱮ ᱩᱱᱤ ᱡᱩᱫᱤ ᱜᱮᱨᱮᱱᱴᱤ, ᱟᱵᱚ ᱥᱚᱢᱟᱡᱽ ᱨᱮ ᱡᱟᱦᱟᱸ ᱛᱤᱱᱟᱹᱜ ᱜᱮ ᱵᱮᱨᱳᱡᱽᱜᱟᱨ ᱢᱮᱱᱟᱜ ᱠᱚᱣᱟ, ᱡᱟᱦᱟᱸ ᱟᱱᱮᱢᱯᱞᱚᱭᱮᱰ ᱢᱮᱱᱟᱜ ᱠᱚᱣᱟ, ᱱᱩᱠᱩ ᱜᱮ ᱱᱚᱣᱟ ᱨᱳᱡᱽᱜᱟᱨ ᱦᱚᱸᱠᱚ ᱧᱟᱢᱟ ᱟᱨ ᱚᱱᱟ ᱯᱷᱟᱱᱰ ᱦᱚᱸᱠᱚ ᱧᱟᱢᱟ᱾ ᱟᱨ ᱜᱚᱵᱷᱚᱨᱱᱢᱮᱱᱴ ᱴᱷᱮᱱ ᱟᱵᱚ ᱵᱟᱵᱚᱱ ᱟᱥᱨᱤᱛᱚᱜᱼᱟ, ᱪᱮ ᱵᱮᱝᱠ ᱴᱷᱮᱱ ᱵᱟᱵᱚᱱ ᱟᱥᱨᱤᱛᱚᱜᱼᱟ᱾ ᱛᱟᱭᱱᱚᱢ ᱵᱮᱝᱠ ᱟᱵᱚ ᱵᱚᱱ ᱤᱪᱪᱷᱟᱭᱟ, ᱵᱮᱝᱠ ᱵᱚᱱ ᱫᱩᱲᱩᱵ ᱫᱟᱲᱮᱭᱟᱭᱟ, ᱵᱮᱝᱠ ᱵᱚᱱ ᱚᱸᱰᱮ ᱠᱷᱚᱱ ᱵᱚᱱ ᱞᱟᱜᱟ ᱫᱟᱲᱮᱭᱟᱭᱟ᱾ ᱟᱫᱚ ᱱᱚᱣᱟ ᱠᱮᱯᱟᱥᱤᱴᱤ ᱢᱮᱱᱟᱜᱼᱟ᱾ ᱪᱮᱫᱟᱜ ᱥᱮ ᱢᱮᱱ ᱡᱤᱱᱤᱥ ᱫᱚ, ᱟᱹᱰᱤ ᱢᱟᱨᱟᱝ ᱡᱤᱱᱤᱥ ᱯᱚᱡᱤᱴᱤᱵᱷᱤᱴᱤ ᱫᱚ ᱱᱚᱣᱟ ᱠᱟᱱᱟ ᱡᱮ ᱟᱹᱫᱤᱵᱟᱹᱥᱤ ᱴᱷᱮᱱ ᱫᱚ ᱦᱟᱥᱟ ᱢᱮᱱᱟᱜᱼᱟ, ᱮᱠ, ᱫᱚᱥᱟᱨ ᱢᱮᱱᱟᱜᱼᱟ ᱨᱤᱥᱳᱨᱥ, ᱛᱮᱥᱟᱨ ᱢᱮᱱᱟᱜᱼᱟ ᱢᱟᱨᱠᱮᱴ᱾ ᱛᱤᱱᱟᱹᱜ ᱢᱟᱨᱟᱝ ᱡᱤᱱᱤᱥ, ᱠᱷᱟᱹᱞᱤ ᱠᱮᱵᱚᱞ ᱢᱤᱫᱴᱤᱡ ᱡᱤᱱᱤᱥ ᱵᱟᱹᱱᱩᱜ ᱟᱱᱟᱝ ᱯᱩᱱᱭᱟᱹ ᱨᱮ, ᱚᱱᱟ ᱦᱩᱭᱩᱜ ᱠᱟᱱᱟ ᱢᱚᱱᱤᱴᱟᱨᱤ, ᱢᱟᱱᱮ ᱤᱠᱳᱱᱚᱢᱤᱠ ᱯᱷᱟᱱᱰ ᱛᱟᱵᱚᱱ ᱵᱟᱹᱱᱩᱜ ᱟᱱᱟ᱾ ᱱᱚᱣᱟ ᱨᱤᱥᱳᱨᱥ ᱢᱤᱫᱴᱤᱡ ᱛᱟᱵᱚᱱ ᱵᱟᱹᱱᱩᱜ ᱟᱱᱟ᱾ ᱯᱮᱭᱟ ᱡᱤᱱᱤᱥ ᱟᱵᱚ ᱴᱷᱮᱱ ᱟᱹᱰᱤ ᱯᱚᱡᱤᱴᱤᱵᱷᱤᱴᱤ ᱡᱤᱱᱤᱥ ᱢᱮᱱᱟᱜᱼᱟ᱾ ᱟᱫᱚ ᱚᱱᱟ ᱯᱚᱡᱤᱴᱤᱵᱷᱤᱴᱤ ᱟᱵᱚ ᱵᱟᱝᱵᱚᱱ ᱵᱤᱪᱟᱹᱨ ᱢᱤᱫ ᱟᱠᱟᱫ ᱠᱷᱟᱹᱛᱤᱨ ᱛᱮ ᱚᱱᱟ ᱴᱷᱤᱠᱟᱹ ᱵᱟᱵᱚᱱ ᱴᱷᱤᱠᱟᱹ ᱫᱟᱲᱮᱭᱟᱜ ᱠᱟᱱᱟ ᱦᱟᱹᱛᱤ ᱞᱮᱠᱟ᱾ ᱟᱫᱚ ᱚᱱᱟ ᱡᱤᱱᱤᱥ ᱜᱮ ᱦᱩᱱᱟᱹᱝ ᱟᱵᱚ ᱡᱩᱫᱤ ᱥᱟᱱᱟᱢ ᱠᱚ ᱜᱚᱴᱟ ᱥᱮᱫ ᱵᱚᱱ ᱪᱮᱥᱴᱟᱭᱮᱫᱼᱟ, ᱠᱤᱱᱛᱩ ᱜᱟᱱ ᱡᱟᱦᱟᱱᱟᱜ ᱟᱵᱚ ᱵᱚᱱ ᱵᱤᱡᱽᱱᱮᱥ ᱵᱟᱲᱟᱭᱮᱫᱼᱟ, ᱟᱹᱞᱤᱧ ᱦᱚᱸ ᱵᱤᱡᱽᱱᱮᱥ ᱨᱮ ᱠᱟᱹᱡ ᱞᱤᱧ ᱠᱷᱚᱡᱟ ᱧᱚᱜ ᱟᱠᱟᱱᱟ, ᱟᱫᱚ ᱚᱱᱟᱛᱮ ᱵᱤᱡᱽᱱᱮᱥ ᱞᱤᱧ ᱯᱨᱤᱯᱷᱟᱨᱟ᱾ ᱟᱨ ᱜᱤᱫᱽᱨᱟᱹ ᱦᱚᱸᱞᱤᱧ ᱞᱟᱹᱭ ᱟᱹᱠᱤᱱᱟ ᱡᱮ ᱚᱞ ᱯᱟᱲᱦᱟᱣ ᱫᱚ ᱚᱞ ᱯᱟᱲᱦᱟᱜ ᱯᱮ, ᱞᱮᱠᱤᱱ ᱱᱚᱠᱨᱤ ᱟᱥᱟ ᱛᱮᱫᱚ ᱟᱞᱚᱯᱮ ᱚᱞ ᱯᱟᱲᱦᱟᱜᱼᱟ᱾ ᱡᱮ ᱤᱧ ᱢᱤᱫᱴᱤᱡ ᱱᱚᱝᱠᱟᱱ ᱥᱚᱯᱷᱚᱞ ᱵᱤᱡᱽᱱᱮᱥᱢᱮᱱ ᱤᱧ ᱵᱮᱱᱟᱣᱟ, ᱛᱟᱠᱤ ᱤᱧ ᱯᱤᱲᱦᱤ ᱫᱟᱨ ᱯᱤᱲᱦᱤ ᱟᱨ ᱤᱧ ᱢᱤᱫ ᱫᱤᱱ ᱨᱮ ᱠᱚᱢ ᱥᱮ ᱠᱚᱢ 20-30 ᱦᱟᱡᱟᱨ ᱠᱟᱢᱟᱣ ᱨᱮᱱᱟᱜ, 50 ᱦᱟᱡᱟᱨ, 1 ᱞᱟᱠᱷ ᱠᱟᱢᱟᱣ ᱨᱮᱱᱟᱜ ᱤᱧ ᱚᱱᱟ ᱠᱮᱯᱮᱵᱚᱞ ᱤᱧ ᱵᱮᱱᱟᱜ ᱢᱟ᱾ ᱟᱨ ᱵᱟᱠᱷᱟᱱ ᱥᱚᱢᱟᱡᱽ ᱟᱹᱵᱤᱱ ᱱᱤᱛᱚᱜᱟᱜ ᱡᱩᱜᱽ ᱨᱮ ᱛᱤᱱᱟᱹᱜ ᱴᱟᱯᱷᱚᱜ ᱠᱟᱱᱟ, ᱠᱷᱚᱨᱪᱟ ᱛᱤᱱᱟᱹᱜ ᱵᱟᱲᱦᱟᱜ ᱠᱟᱱᱟ᱾ ᱟᱨ ᱛᱮᱦᱮᱧ ᱡᱩᱫᱤ ᱟᱹᱵᱤᱱ ᱨᱳᱡᱽᱜᱟᱨ ᱟᱹᱵᱤᱱ, ᱱᱚᱠᱨᱤ ᱟᱹᱵᱤᱱ, ᱱᱚᱠᱨᱤ ᱟᱹᱵᱤᱱ ᱛᱤᱱᱟᱹᱜ ᱵᱤᱱ ᱯᱮᱢᱮᱱᱴ ᱵᱤᱱ ᱧᱟᱢᱟ? ᱢᱩᱥᱠᱤᱞ ᱛᱮ 60 ᱦᱟᱡᱟᱨ, 70 ᱦᱟᱡᱟᱨ ᱞᱤᱢᱤᱴ ᱨᱮᱵᱤᱱ ᱧᱟᱢᱟ᱾ ᱟᱫᱚ ᱚᱱᱟ ᱠᱷᱚᱱ ᱱᱚᱣᱟ ᱵᱤᱡᱽᱱᱮᱥ ᱫᱚ ᱟᱱᱞᱤᱢᱤᱴ ᱠᱟᱱᱟ᱾ ᱵᱩᱡᱷᱟᱹᱣ ᱵᱤᱱ, ᱪᱷᱟᱹᱛᱤᱠ ᱠᱚ ᱢᱮᱱᱟᱜ ᱠᱚᱣᱟ, 4 ᱠᱟᱴᱷᱟ ᱦᱚᱸ ᱵᱟᱹᱱᱩᱜ ᱛᱟᱠᱚᱣᱟ ᱦᱟᱥᱟ, 4 ᱠᱟᱴᱷᱟ ᱦᱟᱥᱟ ᱦᱚᱸ ᱵᱟᱹᱱᱩᱜ ᱟᱱᱟ, ᱚᱸᱰᱮ ᱜᱮ ᱫᱚᱠᱟᱱ ᱟᱠᱟᱫ ᱢᱤᱫ ᱠᱚᱬ ᱨᱮ, ᱟᱨ ᱚᱸᱰᱮ ᱜᱮᱠᱚ ᱛᱟᱦᱮᱱ ᱠᱟᱱᱟ ᱯᱚᱨᱤᱵᱟᱨ᱾ ᱟᱨ ᱟᱵᱚ ᱠᱷᱚᱱ ᱵᱮᱥ ᱠᱚ ᱯᱩᱭᱥᱟᱹ ᱠᱚ ᱠᱟᱢᱟᱣᱮᱫᱼᱟ ᱱᱚᱠᱨᱤ ᱣᱟᱞᱟ ᱠᱷᱚᱱ, ᱟᱨ ᱵᱮᱥ ᱥᱴᱮᱴᱟᱥ ᱟᱨ ᱵᱮᱥ ᱩᱱᱠᱩᱣᱟᱜ ᱛᱟᱠᱚ ᱨᱟᱦᱟᱱ ᱥᱟᱦᱟᱱ ᱟᱨ ᱯᱷᱮᱢᱮᱞᱤ ᱩᱱᱠᱩᱣᱟᱜ ᱡᱟᱦᱟᱸ ᱜᱮ ᱦᱚᱨᱚᱜ ᱵᱟᱸᱫᱮ ᱮᱢᱟᱱ ᱛᱮᱭᱟᱜ ᱡᱚᱢ ᱧᱩ ᱟᱵᱚᱣᱟᱜ ᱠᱷᱚᱱ ᱵᱮᱥ ᱥᱴᱮᱱᱰᱟᱨᱰ ᱠᱚ ᱡᱚᱢᱟ᱾ ᱛᱚ ᱤᱱᱟᱹ ᱠᱷᱟᱱ ᱠᱚᱢᱯᱮᱭᱟᱨ ᱵᱤᱱ ᱡᱮ ᱟᱵᱚ ᱫᱚ ᱢᱟᱱᱮ 3 ᱢᱟᱹᱦᱱᱟᱹ ᱵᱚᱱ ᱠᱷᱟᱴᱟᱜᱼᱟ, ᱞᱮᱠᱤᱱ 30 ᱢᱤᱱᱤᱴ ᱟᱜ ᱵᱟᱵᱚᱱ ᱠᱟᱹᱢᱤᱭᱟ᱾ ᱤᱱᱟᱹ ᱠᱷᱟᱱ ᱚᱠᱟ ᱠᱷᱚᱱ ᱵᱤᱱ ᱞᱟᱦᱟᱜᱼᱟ? ᱟᱫᱚ ᱟᱹᱞᱤᱧ ᱫᱚ ᱚᱱᱟ ᱛᱮᱞᱤᱧ ᱢᱮᱱᱮᱫᱼᱟ, ᱦᱟᱸ, 3 ᱢᱟᱹᱦᱱᱟᱹ ᱟᱜ ᱦᱚᱸᱵᱚᱱ ᱠᱟᱹᱢᱤᱭᱟ ᱟᱨ 30 ᱢᱤᱱᱤᱴ ᱟᱜ ᱦᱚᱸᱵᱚᱱ ᱠᱟᱹᱢᱤᱭᱟ᱾ ᱪᱤᱠᱟ ᱵᱟᱵᱚᱱ ᱠᱤᱥᱟᱹᱬᱚᱜᱼᱟ? ᱦᱟᱥᱟ ᱢᱟ ᱢᱮᱱᱟᱜ ᱜᱮᱭᱟ, ᱨᱤᱥᱳᱨᱥ ᱢᱮᱱᱟᱜ ᱜᱮᱭᱟ, ᱢᱟᱨᱠᱮᱴ ᱟᱵᱚ ᱠᱟᱱᱟ ᱵᱚᱱ᱾ ᱠᱮᱵᱚᱞ ᱚᱱᱟ ᱥᱚᱪ ᱩᱭᱦᱟᱹᱨ ᱛᱮᱫ ᱵᱚᱫᱚᱞ ᱦᱩᱭᱩᱜᱼᱟ, ᱢᱟᱱᱮ ᱦᱟᱸᱰᱮ ᱠᱷᱚᱱ ᱱᱟᱛᱮ ᱦᱤᱡᱩᱜ ᱢᱮ, ᱤᱱᱟᱹᱜ ᱜᱮ ᱠᱷᱟᱹᱞᱤ ᱥᱴᱟᱭᱤᱞ ᱛᱮᱫ ᱪᱮᱧᱡᱽ ᱦᱩᱭᱩᱜᱼᱟ᱾ ᱥᱴᱟᱭᱤᱞ ᱜᱮᱵᱚᱱ ᱪᱮᱧᱡᱽ ᱠᱮᱫ ᱠᱷᱟᱱ ᱜᱮ ᱟᱵᱚ ᱱᱩᱠᱩ ᱪᱷᱟᱹᱛᱤᱠ ᱠᱮ ᱥᱟᱶ ᱛᱟᱯᱟᱢ ᱦᱚᱸ ᱵᱟᱭ ᱦᱩᱭᱩᱜᱼᱟ, ᱫᱟᱯᱟᱞ ᱦᱚᱸ ᱵᱟᱭ ᱦᱩᱭᱩᱜᱼᱟ, ᱪᱮᱫ ᱦᱚᱸ ᱵᱟᱭ ᱪᱤᱠᱟ ᱦᱩᱭᱩᱜᱼᱟ᱾ ᱢᱟ ᱠᱳᱞ ᱠᱩᱞᱤ ᱛᱮᱜᱮ ᱱᱩᱠᱩ ᱵᱚᱱ ᱦᱟᱨᱟᱣ ᱠᱚᱣᱟ ᱟᱨ ᱵᱚᱱ ᱡᱤᱛᱠᱟᱹᱨᱚᱜᱼᱟ᱾ ᱟᱨ ᱵᱚᱱ ᱠᱤᱥᱟᱹᱬᱚᱜ ᱨᱮᱱᱟᱜ ᱫᱚ ᱟᱹᱰᱤ ᱟᱞᱜᱟ ᱜᱮᱭᱟ᱾ ᱧᱮᱞ ᱧᱟᱢ ᱟᱠᱟᱫ ᱞᱤᱧ ᱟᱹᱞᱤᱧ ᱫᱚ ᱚᱱᱟ, ᱢᱟᱱᱮ, ᱜᱟᱱᱚᱜ ᱠᱟᱱᱟ, ᱠᱮᱵᱚᱞ ᱟᱵᱚ ᱵᱟᱵᱚᱱ ᱮᱦᱚᱵᱮᱜᱼᱟ᱾ ᱮᱦᱚᱵᱟᱵᱚᱱ ᱟᱨ ᱦᱚᱲ ᱵᱚᱱ ᱯᱨᱮᱨᱤᱛ ᱠᱚᱣᱟ᱾ ᱯᱟᱹᱛᱭᱟᱹᱣ ᱢᱮᱱᱟᱜᱼᱟ᱾ ᱟᱨ 1 ᱠᱷᱚᱱ 2 ᱥᱟᱞ ᱵᱷᱤᱛᱨᱤ ᱛᱮ ᱟᱵᱚ ᱵᱚᱱ ᱥᱴᱮᱱᱰ ᱫᱟᱲᱮᱭᱟᱜᱼᱟ, ᱥᱴᱮᱱᱰ ᱟᱵᱚᱱ᱾ ᱟᱨ ᱥᱴᱮᱱᱰ ᱴᱷᱤᱠ ᱟᱠᱟᱱᱟ᱾ ᱟᱹᱞᱤᱧ ᱦᱚᱸ ᱡᱟᱦᱟᱸ ᱞᱮᱠᱟ ᱵᱤᱱ ᱞᱟᱹᱭᱫᱟ, ᱱᱚᱜᱼᱚᱭ ᱟᱞᱮ ᱚᱱᱟ ᱢᱤᱫᱴᱤᱡ ᱯᱩᱨᱟᱹ ᱵᱷᱟᱨᱚᱛ ᱡᱟᱠᱟᱛ ᱨᱮ ᱤᱭᱩᱱᱟᱭᱴᱮᱰ ᱴᱨᱟᱭᱤᱵᱥ ᱜᱚᱸᱰᱣᱟᱱᱟ ᱮᱥᱳᱥᱤᱭᱮᱥᱚᱱ, ᱠᱚᱭᱛᱩᱞ ᱣᱮᱞᱛᱷ ᱴᱨᱮᱰᱤᱝ ᱞᱤᱢᱤᱴᱮᱰ, ᱯᱟᱵᱽᱞᱤᱠ ᱞᱤᱢᱤᱴᱮᱰ ᱱᱟᱦᱟᱜ ᱵᱮᱱᱟᱣ ᱟᱠᱟᱱᱟ ᱠᱳᱢᱯᱟᱱᱤ, ᱯᱮᱭᱟ ᱠᱳᱢᱯᱟᱱᱤ᱾ ᱱᱤᱛᱚᱜ ᱵᱮᱝᱠ ᱵᱮᱱᱟᱣ ᱨᱮᱱᱟᱜ ᱪᱟᱞᱟᱜ ᱠᱟᱱᱟ᱾ ᱚᱱᱟ ᱥᱤᱠᱩᱨᱤᱴᱤ ᱤᱭᱟᱹ ᱡᱩᱫᱤ ᱯᱷᱟᱭᱱᱮᱞ ᱞᱮᱱᱠᱷᱟᱱ ᱟᱵᱚᱣᱟᱜ ᱦᱚᱸ ᱡᱮᱛᱮ ᱠᱷᱚᱱ ᱢᱟᱨᱟᱝ ᱵᱮᱝᱠ ᱦᱩᱭ ᱫᱟᱲᱮᱭᱟᱜᱼᱟ, ᱱᱚᱝᱠᱟ ᱱᱟᱦᱟᱜ ᱠᱩᱠᱢᱩ ᱪᱟᱞᱟᱜ ᱠᱟᱱᱟ᱾ ᱟᱫᱚ ᱯᱮᱭᱟ ᱠᱳᱢᱯᱟᱱᱤ ᱦᱩᱭ ᱨᱮᱰᱤ ᱟᱠᱟᱱᱟ᱾ ᱛᱮᱦᱮᱧ ᱢᱤᱫᱴᱤᱡ ᱞᱤᱧ ᱯᱳᱥᱴ ᱟᱠᱟᱫ ᱱᱟᱦᱟᱜ, ᱧᱮᱞ ᱢᱟ, ᱡᱮ ᱚᱱᱮ ᱟᱵᱚ ᱦᱚᱸ ᱥᱩᱯᱟᱨ ᱢᱟᱨᱠᱮᱴ ᱨᱮᱵᱚᱱ ᱟᱬᱜᱚᱭᱮᱱᱟ ᱟᱨ ᱟᱵᱚ ᱦᱚᱸ ᱡᱮᱛᱮ ᱞᱮᱠᱟᱱᱟᱜ ᱥᱟᱢᱟᱱ ᱱᱟᱦᱟᱜ ᱵᱚᱱ ᱠᱤᱨᱤᱧ ᱟᱹᱠᱷᱨᱤᱧᱟ ᱚᱱᱟ ᱢᱟᱨᱠᱮᱴ ᱠᱷᱚᱱ᱾ ᱟᱫᱚ ᱡᱮᱛᱮ ᱥᱴᱮᱴ ᱨᱮ, ᱡᱮᱛᱮ ᱰᱤᱥᱴᱨᱤᱠᱴ ᱨᱮ ᱱᱚᱣᱟ ᱠᱷᱩᱞᱟᱹᱣ ᱨᱮᱱᱟᱜ ᱱᱟᱦᱟᱜ ᱭᱳᱡᱽᱱᱟ ᱪᱟᱞᱟᱜ ᱠᱟᱱᱟ᱾ ᱡᱟᱦᱟᱸ ᱞᱮᱠᱟ ᱯᱷᱟᱱᱰᱤᱝ ᱮᱨᱟᱭᱤᱡᱽ ᱤᱫᱤᱜᱼᱟ, ᱠᱮᱴᱮᱡ ᱤᱫᱤᱜᱼᱟ ᱵᱚᱱ, ᱚᱱᱠᱟ ᱜᱮ ᱠᱚᱲᱟ ᱵᱚᱱ ᱞᱟᱦᱟ ᱤᱫᱤ ᱠᱚᱣᱟ᱾ ᱱᱤᱛᱚᱜ ᱮᱯᱚᱭᱮᱱᱴᱢᱮᱱᱴ ᱪᱟᱞᱟᱜ ᱠᱟᱱᱟ ᱱᱟᱦᱟᱜ᱾ ᱟᱫᱚ ᱟᱹᱞᱤᱧ ᱢᱟ ᱱᱟᱦᱟᱜ ᱱᱤᱭᱟᱹ ᱵᱟᱹᱞᱤᱧ ᱟᱸᱡᱚᱢ ᱟᱠᱟᱫ, ᱢᱟᱲᱟᱝ ᱪᱮᱫ ᱠᱚᱯᱮ ᱜᱟᱞᱚᱪ ᱠᱮᱜᱼᱟ, ᱪᱮᱫ ᱠᱚᱪᱚ ᱞᱤᱧ ᱞᱟᱹᱭᱟᱫ ᱯᱮᱭᱟ᱾ ᱦᱳᱭ ᱛᱟᱵᱚᱱ᱾ ᱟᱪᱪᱷᱟ, ᱵᱟᱝᱟ, ᱴᱷᱤᱠ ᱜᱮᱭᱟ, ᱟᱹᱰᱤ ᱱᱟᱯᱟᱭ᱾ ᱟᱨ ᱛᱮᱦᱮᱧᱟᱜ ᱡᱟᱦᱟᱸ ᱥᱟᱛᱟᱢ ᱪᱮᱛᱟᱱ ᱨᱮ ᱱᱟᱥᱮᱱᱟᱜ ᱟᱹᱵᱤᱱᱟᱜ ᱠᱚᱢᱮᱱᱴᱥ ᱵᱚᱱ ᱤᱭᱟᱹᱭᱟ, ᱴᱟᱭᱤᱢ ᱦᱚᱸ ᱛᱟᱵᱚ ᱦᱩᱭ ᱴᱷᱤᱠ ᱟᱠᱟᱱᱟ᱾ ᱟᱨ ᱥᱟᱛᱟᱢ ᱫᱚ ᱛᱮᱦᱮᱧᱟᱜ ᱫᱚ ᱛᱟᱦᱮᱸ ᱠᱟᱱᱟ, ᱱᱚᱜᱼᱚᱭ ᱠᱟᱛᱷᱟ ᱫᱚ ᱟᱵᱚ ᱫᱚ ᱥᱟᱶᱛᱟ ᱞᱟᱦᱟᱱᱛᱤ ᱞᱟᱹᱜᱤᱫ ᱵᱚᱱ ᱠᱟᱹᱢᱤ ᱠᱟᱱᱟ᱾ ᱪᱮ ᱵᱚᱱ ᱛᱮᱦᱮᱧ ᱦᱚᱸ ᱱᱤᱛᱚᱜ ᱡᱟᱦᱟᱸ ᱛᱤᱱᱟᱹᱜ ᱠᱟᱛᱷᱟ ᱵᱤᱱ ᱢᱮᱱ ᱠᱮᱜᱼᱟ, ᱥᱟᱶᱛᱟ ᱤᱫᱤ ᱠᱟᱛᱮᱫ ᱜᱮ ᱟᱵᱚ ᱰᱮᱵᱷᱞᱚᱯ ᱨᱮᱱᱟᱜ ᱠᱟᱛᱷᱟ ᱵᱤᱱ ᱢᱮᱱ ᱠᱮᱜᱼᱟ᱾ ᱛᱚ ᱟᱵᱚ ᱥᱟᱶᱛᱟ ᱰᱮᱵᱷᱞᱚᱯ ᱞᱟᱹᱜᱤᱫ ᱪᱮ ᱥᱟᱶᱛᱟ ᱨᱮ ᱠᱟᱹᱢᱤ ᱞᱟᱹᱜᱤᱫ ᱟᱵᱚᱣᱟᱜ ᱥᱳᱨᱥ, ᱢᱟᱱᱮ ᱪᱮ ᱠᱟᱹᱣᱰᱤ ᱱᱤᱛᱤ ᱤᱫᱤ ᱠᱟᱛᱮ ᱛᱮᱦᱮᱧᱟᱜ ᱴᱚᱯᱤᱠ ᱛᱟᱦᱮᱸ ᱠᱟᱱᱟ᱾ ᱥᱟᱶᱛᱟ ᱨᱮ ᱪᱮᱫ ᱞᱮᱠᱟ ᱟᱵᱚ ᱮᱡᱩᱠᱮᱥᱚᱱ ᱦᱚᱸ ᱰᱮᱵᱷᱞᱚᱯ ᱦᱩᱭ ᱟᱵᱚᱱᱟ, ᱟᱨ ᱫᱤᱠᱩ ᱥᱟᱶᱛᱟ ᱞᱮᱠᱟᱱᱟᱜ ᱡᱟᱦᱟᱸ ᱜᱮ ᱩᱱᱠᱩᱣᱟᱜ ᱞᱟᱦᱟᱱᱛᱤ ᱨᱮᱱᱟᱝ ᱡᱟᱦᱟᱸ ᱠᱟᱹᱢᱤ ᱠᱟᱱᱟ, ᱚᱱᱟ ᱠᱟᱹᱢᱤ ᱞᱟᱹᱜᱤᱫ ᱛᱮ ᱟᱵᱚᱣᱟᱜ ᱯᱷᱟᱭᱱᱮᱱᱥ ᱨᱤᱠᱣᱟᱨᱢᱮᱱᱴ ᱪᱮᱛᱟᱱ ᱨᱮ ᱜᱟᱯᱟᱞᱢᱟᱨᱟᱣ ᱛᱟᱦᱮᱸ ᱠᱟᱱᱟ᱾ ᱛᱚ ᱟᱵᱚ ᱱᱟᱦᱟᱜ ᱱᱚᱜᱼᱚᱭ ᱡᱟᱦᱟᱸ ᱵᱤᱡᱽᱱᱮᱥ ᱜᱮ ᱠᱟᱱᱟ ᱢᱮᱱ ᱥᱳᱨᱥ ᱚᱯᱷ ᱯᱷᱟᱭᱱᱮᱱᱥ ᱫᱚ ᱱᱚᱝᱠᱟᱱ ᱠᱟᱹᱢᱤ ᱫᱚ ᱫᱤᱠᱩ ᱥᱟᱶᱛᱟ ᱦᱟᱜ ᱫᱚ᱾ ᱟᱨ ᱱᱚᱝᱠᱟ ᱪᱟᱹᱠᱨᱤ ᱦᱚᱲ ᱚᱲᱟᱜ ᱰᱚᱱᱮᱥᱚᱱ ᱠᱟᱛᱮᱫ ᱥᱟᱶᱛᱟ ᱠᱟᱹᱢᱤ ᱞᱮᱠᱟᱱᱟᱜ ᱫᱚ ᱪᱮ ᱱᱚᱝᱠᱟᱱ ᱪᱟᱹᱥᱤ ᱦᱚᱲ ᱰᱚᱱᱮᱥᱚᱱ ᱠᱟᱛᱮᱫ ᱠᱟᱹᱢᱤ ᱞᱮᱠᱟᱱᱟᱜ ᱫᱚ ᱵᱟᱝ ᱧᱮᱞ ᱟᱠᱟᱱᱟ᱾ ᱮᱠᱮᱱ ᱥᱳᱨᱥ, ᱢᱮᱱ ᱥᱳᱨᱥ ᱫᱚ ᱦᱩᱭᱩᱜ ᱠᱟᱱᱟ ᱵᱤᱡᱽᱱᱮᱥ ᱢᱮᱱ ᱠᱚᱣᱟᱜ ᱰᱚᱱᱮᱥᱚᱱ ᱯᱩᱭᱥᱟᱹ ᱜᱮ᱾ ᱛᱚ ᱚᱱᱮ ᱚᱱᱟ ᱠᱚ ᱤᱫᱤ ᱠᱟᱛᱮᱫ ᱜᱮ ᱱᱟᱦᱟᱜ ᱛᱮᱦᱮᱧ ᱫᱚ ᱜᱟᱞᱢᱟᱨᱟᱣ ᱛᱟᱦᱮᱸ ᱠᱟᱱᱟ᱾ ᱛᱚ ᱢᱩᱪᱟᱹᱫ ᱨᱮᱫᱚ ᱱᱚᱣᱟ ᱜᱮ, ᱛᱚ ᱡᱟᱦᱟᱸ ᱟᱹᱵᱤᱱᱟᱜ ᱱᱤᱛᱚᱜ ᱵᱤᱡᱽᱱᱮᱥ ᱱᱚᱣᱟ ᱮᱦᱚᱵ ᱟᱠᱟᱱᱟ ᱠᱳᱢᱯᱟᱱᱤ ᱢᱟᱫᱽᱫᱷᱚᱢ ᱛᱮ, ᱱᱚᱣᱟ ᱢᱟᱫᱽᱫᱷᱚᱢ ᱛᱮ ᱟᱵᱚᱣᱟᱜ ᱥᱟᱶᱛᱟ ᱠᱟᱹᱢᱤ ᱪᱮᱫ ᱪᱮᱫ ᱠᱚ ᱠᱟᱹᱢᱤ ᱞᱮᱠᱟᱱᱟᱜ ᱚᱱᱠᱟ ᱱᱟᱦᱟᱜ ᱠᱩᱠᱢᱩ ᱫᱚᱦᱚ ᱟᱠᱟᱱᱟ ᱪᱮ ᱱᱚᱣᱟ ᱨᱮᱱᱟᱜ ᱮᱢ ᱫᱚᱦᱚ ᱟᱠᱟᱱᱟ? ᱥᱟᱶᱛᱟ ᱠᱟᱹᱢᱤ ᱡᱟᱦᱟᱸ ᱞᱮᱠᱟᱱᱟᱜ ᱮᱡᱩᱠᱮᱥᱚᱱ ᱪᱮᱛᱟᱱ ᱨᱮ ᱪᱮ ᱟᱨᱦᱚᱸ ᱮᱴᱟᱜᱟᱜ ᱟᱵᱚᱣᱟᱜ ᱡᱩᱢᱤᱫᱚᱜ ᱪᱮᱛᱟᱱ ᱨᱮ, ᱟᱵᱚᱣᱟᱜ ᱥᱟᱝᱵᱤᱫᱷᱟᱱᱤᱠ ᱦᱚᱠ ᱚᱫᱷᱤᱠᱟᱨ ᱧᱟᱢᱚᱜ ᱪᱮᱛᱟᱱ ᱨᱮ ᱡᱟᱦᱟᱸ ᱠᱟᱹᱢᱤ ᱠᱚ ᱛᱟᱵᱚ ᱢᱮᱱᱟᱜᱼᱟ, ᱥᱳᱥᱤᱭᱟᱞ ᱠᱟᱹᱢᱤ, ᱪᱮ ᱱᱟᱦᱟᱜ ᱵᱤᱱ ᱢᱮᱱᱟ ᱯᱚᱞᱤᱴᱤᱠᱟᱞ ᱯᱟᱣᱟᱨ ᱟᱯᱱᱟᱨ ᱞᱟᱹᱜᱤᱫ ᱦᱚᱸ, ᱪᱮ ᱱᱚᱣᱟ ᱵᱤᱡᱽᱱᱮᱥ ᱨᱮᱱᱟᱝ ᱥᱳᱨᱥ ᱛᱮ ᱪᱮ ᱤᱠᱳᱱᱚᱢᱤ ᱛᱮ ᱪᱮᱫ ᱞᱮᱠᱟᱱᱟᱜ ᱚᱱᱠᱟ ᱠᱩᱠᱢᱩ ᱢᱤᱫᱴᱤᱡ ᱴᱟᱨᱜᱮᱴ ᱪᱮ ᱮᱢ ᱠᱚ ᱫᱚᱦᱚ ᱟᱠᱟᱱᱟ? ᱠᱟᱹᱡ ᱱᱟᱥᱮ ᱠᱷᱟᱴᱚ ᱢᱟᱪᱷᱟᱛᱮ ᱚᱱᱟ ᱢᱮᱱ ᱧᱚᱜ ᱵᱤᱱ᱾ ᱦᱮᱸ, ᱱᱚᱣᱟ ᱠᱚ ᱥᱟᱱᱟᱢ ᱞᱮᱠᱟᱱᱟᱜ ᱡᱤᱱᱤᱥ ᱛᱮᱦᱮᱧ ᱡᱟᱦᱟᱸ ᱛᱤᱱᱟᱹᱜ ᱜᱮ ᱯᱨᱚᱵᱞᱮᱢ ᱢᱮᱱᱟᱜ ᱛᱟᱵᱚᱱᱟ ᱟᱵᱚᱣᱟᱜ ᱥᱚᱢᱟᱡᱽ ᱛᱟᱞᱟᱨᱮ, ᱪᱟᱦᱮ ᱟᱹᱵᱤᱱᱟᱜ ᱥᱳᱥᱟᱞᱤ ᱯᱨᱚᱵᱞᱮᱢ ᱦᱩᱭ ᱢᱮᱱ ᱵᱤᱱ, ᱥᱳᱥᱟᱞᱤ ᱮᱢᱯᱟᱣᱟᱨᱢᱮᱱᱴ ᱢᱮᱱ ᱵᱤᱱ, ᱤᱠᱳᱱᱚᱢᱤᱠᱟᱞ ᱮᱢᱯᱟᱣᱟᱨᱢᱮᱱᱴ, ᱮᱡᱩᱠᱮᱥᱚᱱ ᱮᱢᱯᱟᱣᱟᱨᱢᱮᱱᱴ, ᱦᱮᱸ, ᱟᱨ ᱯᱚᱞᱤᱴᱤᱠᱟᱞ ᱮᱢᱯᱟᱣᱟᱨᱢᱮᱱᱴ, ᱡᱮᱛᱮ ᱞᱮᱠᱟᱱᱟᱜ ᱡᱤᱱᱤᱥ ᱢᱟ ᱱᱟᱦᱟᱜ ᱧᱮᱞ ᱵᱤᱱ, ᱪᱟᱹᱵᱤ ᱫᱚ ᱢᱟᱱᱮ ᱤᱠᱳᱱᱚᱢᱤᱠᱥ ᱨᱮᱜᱮ ᱢᱮᱱᱟᱜᱼᱟ᱾ ᱢᱮᱱ ᱟᱠᱚ, ᱡᱟᱦᱟᱸᱭ ᱦᱚᱲ ᱴᱷᱮᱱ ᱠᱟᱹᱣᱰᱤ ᱫᱟᱲᱮ ᱢᱮᱱᱟᱜᱼᱟ, ᱩᱱᱤ ᱦᱚᱲ ᱫᱚ ᱫᱩᱲᱩᱵ ᱫᱩᱲᱩᱵ ᱡᱮᱛᱮᱭᱟᱜ ᱮ ᱠᱟᱹᱢᱤ ᱦᱚᱪᱚᱭᱟ᱾ ᱛᱮᱦᱮᱧ ᱟᱹᱵᱤᱱ ᱢᱟᱨᱣᱟᱲᱤ ᱠᱚ ᱧᱮᱞ ᱠᱚᱵᱤᱱ, ᱩᱱᱤ ᱫᱚ ᱵᱟᱭ ᱟᱱᱫᱳᱞᱚᱱᱟ ᱛᱤᱥ ᱦᱚᱸ᱾ ᱞᱮᱠᱤᱱ ᱢᱟᱨᱣᱟᱲᱤ ᱞᱟᱹᱜᱤᱫ ᱠᱟᱹᱱᱩᱱ ᱱᱚᱝᱠᱟ ᱵᱮᱱᱟᱜ ᱠᱟᱱᱟ, ᱡᱮᱛᱮ ᱚᱛ ᱦᱟᱥᱟ ᱵᱤᱨ ᱵᱩᱨᱩ ᱩᱱᱤ ᱦᱟᱛᱟᱣᱮᱜᱼᱟᱭ ᱟᱨ ᱧᱟᱢᱮᱜᱼᱟᱭ, ᱥᱚᱨᱠᱟᱨ ᱚᱱᱠᱟ ᱱᱤᱛᱤ ᱵᱮᱱᱟᱣᱮᱜᱼᱟᱭ᱾ ᱟᱫᱚ ᱟᱵᱚ ᱢᱮᱱᱮᱜᱼᱟ ᱞᱤᱧ, ᱴᱟᱨᱜᱮᱴ ᱠᱟᱛᱮᱫ 5 ᱥᱟᱞ ᱛᱮ ᱟᱵᱚ ᱱᱚᱣᱟ ᱠᱟᱹᱢᱤ ᱨᱮᱱᱟᱜ ᱴᱟᱨᱜᱮᱴ ᱫᱚᱦᱚᱜ ᱠᱟᱱᱟ ᱡᱮ ᱟᱵᱚ ᱮᱡᱩᱠᱮᱥᱚᱱ ᱪᱷᱮᱛᱨᱚ ᱨᱮ ᱡᱩᱫᱤᱭᱳ ᱠᱤᱪᱷᱩ ᱜᱟᱱ ᱤᱱᱥᱴᱤᱴᱤᱭᱩᱴ ᱪᱟᱦᱮ ᱠᱤᱪᱷᱩ ᱜᱟᱱ ᱚᱨᱜᱟᱱᱟᱭᱡᱮᱥᱚᱱ ᱡᱩᱫᱤ CBSE board, ICSE board ᱭᱟ ᱡᱟᱦᱟᱸ ᱜᱮ ᱱᱟᱦᱟᱜ ᱥᱴᱮᱴ ᱵᱳᱨᱰ, ᱥᱴᱮᱴ ᱢᱟ ᱜᱚᱵᱷᱚᱨᱱᱢᱮᱱᱴᱟᱜ ᱠᱟᱱᱟ, ICSE ᱭᱟ CBSE board ᱡᱩᱫᱤ ᱟᱡ ᱫᱤᱞᱞᱤ ᱟᱨ ᱟᱞᱟᱦᱟᱵᱟᱫ ᱱᱚᱣᱟ ᱟᱡ ᱮ ᱚᱨᱜᱟᱱᱟᱭᱤᱡᱽ ᱫᱟᱲᱮᱭᱟᱜᱼᱟ, ᱠᱚᱱᱰᱟᱠᱴ ᱫᱟᱲᱮᱭᱟᱜᱼᱟ, ᱛᱚ ᱟᱵᱚ ᱟᱹᱫᱤᱢ ᱠᱚ ᱪᱮᱫ ᱱᱚᱝᱠᱟᱱᱟᱜ ᱵᱳᱨᱰ ᱢᱤᱫᱴᱤᱡ ᱵᱟᱵᱚᱱ ᱵᱮᱱᱟᱣ ᱫᱟᱲᱮᱭᱟᱜᱼᱟ? ᱟᱵᱚ ᱠᱚᱞᱮᱡᱽ ᱵᱟᱵᱚᱱ ᱪᱟᱞᱟᱣ ᱫᱟᱲᱮᱭᱟᱜᱼᱟ? ᱟᱵᱚᱣᱟᱜ ᱡᱟᱦᱟᱸᱭ ᱢᱤᱫᱴᱤᱡ ᱤᱧᱡᱤᱱᱤᱭᱟᱨ ᱠᱚᱞᱮᱡᱽ ᱭᱟ ᱢᱮᱰᱤᱠᱮᱞ ᱠᱚᱞᱮᱡᱽ ᱵᱟᱵᱚᱱ ᱠᱷᱩᱞᱟᱹᱣ ᱫᱟᱲᱮᱭᱟᱜᱼᱟ? ᱡᱩᱫᱤ ᱟᱵᱚ ᱥᱟᱱᱟᱢ ᱠᱚ ᱱᱚᱣᱟ ᱵᱚᱱ ᱩᱭᱦᱟᱹᱨ ᱢᱤᱫᱟ, ᱟᱹᱞᱤᱧ ᱢᱟ ᱱᱩᱠᱩ ᱥᱟᱱᱛᱟᱞ ᱤᱧᱡᱤᱱᱤᱭᱟᱨ ᱮᱥᱳᱥᱤᱭᱮᱥᱚᱱ ᱠᱚ ᱢᱤᱫ ᱫᱷᱟᱣ ᱞᱤᱧ ᱠᱩᱠᱞᱤ ᱫᱚᱦᱚ ᱠᱮᱜᱼᱟ ᱡᱮ ᱟᱯᱮ ᱡᱮ ᱵᱟᱨᱥᱤᱧ ᱨᱮ 60 ᱞᱟᱠᱷ ᱴᱟᱠᱟ ᱯᱮ ᱡᱚᱢ ᱧᱩ ᱜᱤᱰᱤ ᱠᱟᱜ ᱠᱟᱱᱟ, ᱱᱚᱣᱟ ᱪᱮᱫ ᱯᱮ ᱫᱮᱠᱷᱟᱣ ᱠᱮᱜᱼᱟ? ᱱᱚᱣᱟ 60 ᱞᱟᱠᱷ ᱴᱟᱠᱟ ᱡᱩᱫᱤ ᱟᱯᱮ 5 ᱥᱮᱨᱢᱟ ᱜᱟᱱ ᱫᱚᱦᱚ ᱞᱮᱠᱷᱟᱱ, ᱢᱟᱱᱮ 3 ᱠᱳᱴᱤ ᱴᱟᱠᱟ ᱦᱩᱭᱩᱜᱼᱟ, 3 ᱠᱳᱴᱤ ᱴᱟᱠᱟ ᱦᱩᱭᱩᱜᱼᱟ᱾ ᱞᱮᱠᱤᱱ ᱟᱯᱮ ᱧᱩ ᱛᱮᱯᱮ ᱪᱟᱵᱟ ᱠᱟᱜ ᱱᱟ, ᱮᱥ ᱢᱚᱡᱽ ᱠᱮᱜᱼᱟ ᱯᱮ, ᱯᱞᱮᱱ ᱛᱮᱯᱮ ᱦᱮᱡ ᱥᱮᱱ ᱮᱱᱟ, ᱢᱟᱱᱮ ᱢᱤᱫᱴᱤᱡ ᱯᱚᱨᱤᱵᱟᱨ ᱢᱟᱱᱮ ᱯᱩᱱ ᱦᱚᱲ, ᱢᱟᱱᱮ ᱢᱚᱴᱟᱢᱩᱴᱤ 1 ᱠᱟᱨᱳᱲ ᱠᱷᱚᱱ 1.5 ᱠᱟᱨᱳᱲ ᱵᱟᱨᱥᱤᱧ ᱨᱮᱯᱮ ᱪᱟᱵᱟ ᱠᱮᱜᱼᱟ᱾ ᱤᱱᱟᱹᱠᱷᱟᱱ ᱥᱚᱢᱟᱡᱽ ᱨᱮ ᱛᱮᱦᱮᱧ ᱪᱮᱫ ᱱᱟᱦᱟᱜ ᱫᱤᱥᱟᱹ ᱯᱮ ᱮᱢᱮᱜᱼᱟ? ᱟᱫᱚ ᱟᱵᱚ ᱥᱚᱢᱟᱡᱽ ᱫᱚ ᱛᱤᱥ ᱦᱚᱸ ᱵᱟᱵᱚᱱ ᱩᱭᱦᱟᱹᱨ ᱞᱮᱜᱼᱟ ᱡᱮ ᱥᱚᱢᱟᱡᱽ ᱨᱮ ᱟᱵᱚᱣᱟᱜ ᱦᱚᱸ ᱢᱤᱫᱴᱤᱡ ᱵᱳᱨᱰ ᱦᱩᱭᱩᱜ ᱫᱚᱨᱠᱟᱨ, ᱥᱚᱢᱟᱡᱽ ᱨᱮ ᱟᱵᱚ ᱢᱤᱫᱴᱤᱡ ᱥᱚᱢᱟᱡᱽ ᱞᱟᱦᱟᱜ ᱞᱟᱹᱜᱤᱫ ᱠᱮᱴᱮᱡ ᱫᱚᱨᱠᱟᱨ, ᱯᱤᱸᱰᱟᱹ ᱫᱩᱯᱲᱩᱵ ᱨᱮ ᱪᱟᱨᱪᱟ ᱫᱚᱨᱠᱟᱨ᱾ ᱟᱫᱚ ᱟᱵᱚᱨᱮᱱ ᱦᱚᱲ ᱫᱚ ᱚᱞ ᱯᱟᱲᱦᱟᱣ ᱠᱟᱛᱮ ᱥᱚᱢᱟᱡᱽ ᱨᱮ ᱵᱟᱝ ᱠᱚ ᱫᱩᱲᱩᱵ ᱠᱟᱱᱟ, ᱤᱱᱟᱹᱠᱷᱟᱱ ᱟᱵᱚᱣᱟᱜ ᱟᱹᱰᱤᱜᱟᱱ ᱡᱤᱱᱤᱥ ᱢᱟᱞᱚᱴᱚᱜ ᱠᱟᱱᱟ᱾ ᱚᱱᱟᱛᱮ ᱟᱹᱞᱤᱧ ᱞᱤᱧ ᱢᱮᱱᱟ, ᱟᱹᱛᱩ ᱫᱤᱥᱚᱢ ᱦᱚᱸ ᱟᱞᱚᱵᱚᱱ ᱦᱤᱲᱤᱧ ᱢᱟ, ᱟᱵᱚᱣᱟᱜ ᱨᱟᱭᱨᱤᱛ ᱞᱟᱭᱼᱞᱟᱠᱪᱟᱨ ᱦᱚᱸ ᱟᱞᱚᱵᱚᱱ ᱦᱤᱲᱤᱧ ᱢᱟ, ᱚᱱᱟ ᱦᱚᱸᱵᱚᱱ ᱞᱟᱹᱭ ᱥᱚᱡᱷᱮᱭᱟᱠᱚᱣᱟ᱾ ᱟᱫᱚ ᱱᱚᱣᱟ ᱫᱚ ᱴᱟᱨᱜᱮᱴ ᱫᱚᱦᱚ ᱠᱟᱛᱮᱫ ᱟᱨ ᱚᱱᱟ ᱠᱟᱹᱢᱤᱭᱟᱹ ᱦᱩᱭᱩᱜᱼᱟ᱾ ᱤᱱᱟᱹᱠᱷᱟᱱ ᱟᱹᱞᱤᱧᱟᱜ ᱯᱟᱹᱛᱭᱟᱹᱣ ᱢᱮᱱᱟᱜᱼᱟ, ᱟᱹᱰᱤ ᱞᱚᱜᱚᱱ, ᱢᱟᱱᱮ 5 ᱥᱟᱞ ᱛᱮ ᱟᱵᱚ ᱵᱚᱱ ᱧᱮᱞ ᱧᱟᱢᱟ ᱯᱩᱨᱟᱹ ᱵᱷᱟᱨᱚᱛ ᱨᱮ᱾ ᱴᱟᱨᱜᱮᱴ ᱠᱟᱛᱮ ᱡᱮᱛᱮᱭᱟᱜ ᱥᱟᱠᱥᱮᱥᱚᱜᱼᱟ ᱟᱨ ᱚᱱᱟᱛᱮ ᱤᱠᱳᱱᱚᱢᱤᱠ ᱨᱮᱜᱮ ᱟᱹᱪᱩᱨ ᱵᱤᱦᱩᱨ ᱠᱟᱛᱮ ᱚᱸᱰᱮ ᱜᱮ ᱟᱴᱠᱟᱜ ᱠᱟᱱᱟ᱾ ᱤᱠᱳᱱᱚᱢᱤᱠ ᱥᱟᱣᱩᱱᱰ ᱵᱟᱹᱱᱩᱜ ᱛᱟᱵᱚᱱᱟ, ᱚᱱᱟᱛᱮ ᱟᱵᱚ ᱯᱨᱚᱵᱞᱮᱢ ᱦᱩᱭᱩᱜ ᱠᱟᱱᱟ᱾ ᱟᱫᱚ ᱚᱱᱟᱛᱮ ᱪೌᱛᱟᱨᱯᱷᱟ ᱣᱟᱨᱠ ᱪᱟᱞᱟᱜ ᱠᱟᱱᱟ, ᱤᱠᱳᱱᱚᱢᱤᱠ ᱥᱟᱣᱩᱱᱰ ᱦᱚᱸ, ᱥᱳᱥᱟᱞ ᱥᱟᱣᱩᱱᱰ ᱦᱚᱸ, ᱯᱚᱞᱤᱴᱤᱠᱟᱞ ᱦᱚᱸ ᱟᱨ ᱮᱡᱩᱠᱮᱥᱚᱱ ᱦᱚᱸ᱾ ᱱᱚᱝᱠᱟ ᱱᱟᱦᱟᱜ ᱵᱚᱱ ᱠᱟᱹᱢᱤᱭᱮᱫᱟ ᱟᱨ ᱠᱟᱹᱢᱤ ᱦᱩᱭᱩᱜᱼᱟ ᱱᱚᱝᱠᱟ᱾ ठीक है, थोड़ा देर के बाद आपसे बात कर रहे हैं, ठीक है? रिंग कॉल में। ᱟᱫᱚ ᱟᱯᱮ ᱛᱟᱵᱚᱱ ᱢᱟᱥᱮ ᱩᱲᱤᱥᱥᱟ ᱯᱟᱥᱴᱟ ᱥᱮᱫ ᱠᱷᱚᱱ ᱟᱯᱮ ᱥᱟᱶ ᱢᱟ ᱱᱟᱦᱟᱜ ᱵᱟᱝ ᱧᱟᱯᱟᱢ ᱦᱩᱭ ᱟᱠᱟᱱᱟ, ᱯᱨᱚᱛᱷᱚᱢ ᱵᱟᱨ ᱱᱚᱜᱼᱚᱭ ᱮᱱᱟᱝ ᱜᱩᱜᱚᱞ ᱢᱤᱴ ᱨᱮᱜᱮ᱾ ᱟᱫᱚ ᱟᱯᱮ ᱚᱱᱛᱮ ᱪᱮᱫ ᱞᱮᱠᱟ ᱵᱚᱱ ᱯᱞᱟᱱᱮᱜᱼᱟ? ᱢᱟ, ᱢᱤᱫ ᱫᱷᱟᱣ ᱧᱟᱯᱟᱢ ᱠᱟᱛᱮᱱ ᱠᱟᱹᱡ ᱱᱚᱝᱠᱟ ᱟᱢᱱᱮ ᱥᱟᱢᱱᱮ ᱰᱤᱥᱠᱟᱥ ᱞᱮᱠᱷᱟᱱ ᱟᱨᱚ ᱵᱮᱦᱛᱟᱨ ᱠᱤᱪᱷᱩ ᱜᱟᱱ ᱴᱷᱤᱠ ᱜᱮᱭᱟ, ᱚᱰᱚᱠᱚᱜᱼᱟ ᱦᱚᱨ ᱰᱟᱦᱟᱨ᱾ ᱟᱹᱵᱤᱱ ᱥᱟᱞᱟᱜ ᱧᱟᱯᱟᱢ ᱨᱮᱱᱟᱜ ᱫᱚ ᱢᱮᱱᱟᱜ ᱜᱮᱭᱟ, ᱛᱚ ᱟᱹᱵᱤᱱᱟᱜ ᱱᱚᱣᱟ ᱤᱫᱤ ᱠᱟᱛᱮ ᱦᱚᱸ ᱱᱟᱜ ᱢᱤᱫ ᱫᱤᱱ ᱵᱚᱱ ᱜᱟᱞᱢᱟᱨᱟᱣᱟ᱾ ᱱᱚᱣᱟ ᱟᱠᱷᱲᱟ ᱨᱮᱦᱚᱸ ᱵᱚᱱ ᱜᱟᱞᱢᱟᱨᱟᱣ ᱜᱮᱭᱟ᱾ ᱛᱚ ᱠᱚᱱᱴᱟᱠᱴ ᱱᱚᱢᱵᱚᱨ ᱠᱟᱹᱡ ᱛᱮᱦᱮᱧ ᱞᱟᱹᱭ ᱧᱚᱜ ᱵᱤᱱ, ᱟᱹᱞᱤᱧ ᱦᱚᱸᱞᱤᱧ ᱫᱚᱦᱚ ᱧᱚᱜᱟ᱾ ᱛᱟᱭᱚᱢ ᱛᱮ ᱟᱨᱦᱚᱸ ᱠᱞᱳᱡᱽᱞᱤ ᱟᱵᱚ ᱯᱷᱤᱡᱤᱠᱟᱞᱤ ᱦᱚᱸ ᱫᱩᱲᱩᱵ ᱠᱟᱛᱮ ᱵᱚᱱ ᱜᱟᱞᱢᱟᱨᱟᱣᱟ᱾ ᱟᱨ ᱱᱚᱰᱮ ᱟᱞᱮ ᱦᱚᱸ ᱡᱟᱦᱟᱸ ᱞᱮ ᱠᱩᱨᱩᱢᱩᱴᱩ ᱟᱠᱟᱫᱼᱟ, ᱡᱩᱢᱤᱫ ᱮᱱᱴᱟᱨᱯᱨᱟᱭᱤᱡᱽ ᱞᱤᱢᱤᱴᱮᱰ ᱞᱟᱭᱵᱤᱞᱤᱴᱤ ᱯᱟᱨᱴᱱᱟᱨᱥᱤᱯ ᱠᱳᱢᱯᱟᱱᱤ ᱵᱮᱱᱟᱣ ᱠᱟᱛᱮᱫ ᱟᱵᱚ ᱱᱚᱝᱠᱟᱱᱟᱜ ᱜᱮ ᱵᱤᱡᱽᱱᱮᱥ ᱮᱠᱴᱤᱵᱷᱤᱴᱤ ᱟᱵᱚ ᱥᱟᱶᱛᱟ ᱨᱮ ᱡᱩᱢᱤᱫ ᱠᱟᱛᱮᱫ ᱠᱚᱨᱟᱣ ᱨᱮᱱᱟᱜ, ᱢᱟᱱᱮ ᱯᱟᱨᱴᱱᱟᱨᱥᱤᱯ ᱢᱚᱰᱮᱞ ᱛᱮ, LLP model ᱛᱮ᱾ ᱛᱚ ᱱᱚᱣᱟ ᱦᱚᱸ ᱟᱞᱮ ᱞᱮ ᱮᱦᱚᱵ ᱟᱠᱟᱫᱼᱟ ᱟᱨ ᱪᱷᱩᱴᱟᱹᱣ ᱟᱠᱟᱱᱟᱞᱮ᱾ ᱛᱚ ᱟᱵᱚ ᱞᱮᱠᱟᱱ ᱩᱭᱦᱟᱹᱨ ᱦᱚᱲ ᱵᱚᱱ ᱡᱩᱢᱤᱫ ᱞᱮᱱ ᱠᱷᱟᱡ ᱫᱚ ᱟᱵᱚ ᱟᱹᱰᱤ ᱞᱚᱜᱚᱱ ᱵᱚᱱ ᱞᱟᱦᱟᱜᱼᱟ ᱢᱮᱱᱛᱮ ᱯᱟᱹᱛᱭᱟᱹᱣ ᱢᱮᱱᱟᱜᱼᱟ᱾ ᱛᱚ ᱚᱱᱟ ᱞᱟᱹᱜᱤᱫ ᱛᱮ ᱟᱹᱵᱤᱱᱟᱜ ᱱᱚᱢᱵᱚᱨ, ᱠᱚᱱᱴᱟᱠᱴ ᱱᱚᱢᱵᱚᱨ ᱛᱮᱦᱮᱧ ᱫᱚ ᱞᱟᱹᱭ ᱵᱤᱱ᱾ ᱟᱨᱦᱚᱸ ᱢᱤᱫ ᱫᱤᱱ ᱟᱹᱵᱤᱱ ᱥᱟᱞᱟᱜ ᱦᱚᱸ ᱱᱚᱝᱠᱟ ᱜᱮ ᱜᱟᱯᱟᱞᱢᱟᱨᱟᱣ ᱦᱩᱭᱩᱜᱼᱟ᱾ ᱟᱨᱦᱚᱸ ᱱᱟᱦᱟᱜ ᱵᱚᱱ ᱤᱭᱟᱹ, ᱟᱹᱵᱤᱱ ᱮᱱᱠᱷᱟᱡ ᱫᱚ ᱢᱟᱥᱮ ᱱᱚᱢᱵᱚᱨ ᱞᱟᱹᱭ ᱵᱤᱱ᱾ ᱦᱮᱸ, ᱢᱟ ᱚᱞ ᱵᱤᱱ ᱢᱟ᱾ ᱦᱮᱸ᱾ ᱢᱟ, ᱢᱟ᱾ ᱦᱮᱸ, ᱢᱟ ᱚᱞ ᱵᱤᱱ, 7480᱾ 7480᱾ 85᱾ 85᱾ 3060᱾ 3060᱾ ᱟᱪᱪᱷᱟ, ᱴᱷᱤᱠ ᱜᱮᱭᱟ᱾ ᱦᱮᱸ᱾ ᱟᱹᱰᱤ ᱱᱟᱯᱟᱭ, ᱟᱹᱰᱤ ᱥᱟᱨᱦᱟᱣ᱾ ᱟᱪᱪᱷᱟ, ᱛᱮᱦᱮᱧ ᱫᱚ ᱱᱟᱦᱟᱜ ᱛᱚᱵᱮ 10 ᱢᱤᱱᱤᱴ ᱜᱟᱱ ᱦᱤᱥᱟᱹᱵ ᱨᱮᱫᱚ ᱵᱚᱱ ᱡᱟᱹᱥᱛᱤᱭᱮᱱ ᱞᱮᱠᱟ ᱯᱟᱞᱮᱫ ᱵᱩᱡᱷᱟᱹᱣ ᱮᱱᱟ, ᱴᱟᱭᱤᱢ ᱦᱤᱥᱟᱹᱵ ᱛᱮᱫᱚ, ᱥᱤᱰᱩᱞ ᱴᱟᱭᱤᱢ ᱦᱤᱥᱟᱹᱵ ᱛᱮᱫᱚ᱾ ᱟᱫᱚ ᱢᱟᱥᱮ ᱟᱨ ᱚᱠᱚᱭ ᱠᱚ ᱛᱟᱵᱚ ᱢᱮᱱᱟᱜ ᱠᱷᱟᱡ ᱫᱚ ᱟᱵᱚ ᱛᱮᱦᱮᱧᱟᱜ ᱥᱟᱛᱟᱢ ᱪᱮᱛᱟᱱ ᱨᱮ ᱡᱩᱫᱤ ᱡᱟᱦᱟᱱᱟᱜ ᱜᱮ ᱨᱚᱲ ᱨᱮᱱᱟᱜ ᱠᱟᱛᱷᱟ᱾ ᱱᱚᱝᱠᱟᱭᱮᱱᱟ, ᱟᱹᱰᱤ ᱢᱚᱡᱽ ᱜᱮ, ᱟᱫᱚ 10 ᱢᱤᱱᱤᱴ ᱫᱚ ᱚᱱᱠᱟ ᱯᱟᱨᱚᱢᱚᱜ ᱜᱮᱭᱟ, ᱱᱚᱣᱟ ᱟᱨᱚ ᱵᱟᱝ, ᱴᱷᱤᱠ ᱚᱱᱟ ᱜᱮᱭᱟ᱾ ᱡᱚᱠᱷᱚᱱ ᱰᱤᱥᱠᱟᱥ ᱤᱭᱟᱹ ᱪᱟᱞᱟᱜ ᱠᱷᱟᱱ ᱫᱚ᱾ ᱵᱟᱝ, ᱰᱤᱥᱴᱟᱵ ᱟᱫᱚ ᱫᱚ ᱵᱟᱝ ᱦᱩᱭᱩᱜᱼᱟ᱾ ᱟᱵᱚ ᱡᱮᱢᱚᱱ 8 ᱵᱟᱡᱟ, ᱟᱵᱚᱣᱟᱜ ᱢᱤᱫᱴᱤᱡ 8 ᱵᱟᱡᱟ ᱠᱷᱚᱱ ᱪᱟᱞᱟᱜᱼᱟ ᱜᱩᱜᱚᱞ ᱢᱤᱴ ᱰᱮᱞᱤ ᱜᱮ᱾ ᱟᱪᱪᱷᱟ᱾ ᱚᱱᱟ, ᱦᱳᱭ, ᱟᱨᱛᱷᱤᱠ ᱣᱮᱵᱤᱱᱟᱨ ᱪᱟᱞᱟᱜᱼᱟ᱾ ᱟᱫᱚ ᱚᱱᱟ ᱨᱮᱦᱚᱸ ᱢᱤᱫᱴᱤᱡ ᱥᱤᱞᱮᱠᱴᱮᱰ ᱠᱤᱪᱷᱩ ᱜᱟᱱ ᱤᱭᱟᱹ ᱥᱚᱢᱚᱭ ᱟᱯᱮ ᱦᱚᱸ ᱚᱱᱟᱨᱮ ᱟᱸᱡᱚᱢ ᱛᱟᱞᱟᱭ, ᱟᱸᱡᱚᱢ ᱧᱚᱜ ᱯᱮ ᱛᱟᱵᱚᱱ᱾ ᱵᱟᱝ, ᱴᱷᱤᱠ ᱜᱮᱭᱟ, ᱟᱹᱞᱤᱧ ᱱᱟᱦᱟᱜ ᱚᱱᱟ ᱡᱮ ᱪᱮᱫ ᱞᱮᱠᱟ ᱟᱹᱵᱤᱱ ᱥᱟᱞᱟᱜ ᱞᱤᱧ ᱠᱟᱱᱮᱠᱴᱚᱜᱼᱟ ᱱᱟᱦᱟᱜ᱾ ᱟᱹᱞᱤᱧ ᱱᱤᱛᱚᱜ ᱫᱷᱟᱹᱨᱤᱡ ᱛᱮ ᱱᱚᱝᱠᱟᱱ ᱯᱞᱟᱴᱯᱷᱚᱨᱢ ᱵᱟᱝ ᱧᱟᱢ ᱟᱠᱟᱱ ᱛᱮ ᱟᱹᱞᱤᱧ ᱱᱤᱛᱚᱜ ᱢᱟᱱᱮ ᱱᱚᱜᱼᱚᱭ ᱱᱟᱦᱟᱜ ᱟᱹᱰᱤ ᱠᱚᱥᱴᱚ ᱛᱮ ᱴᱟᱭᱤᱢ ᱚᱰᱚᱠ ᱠᱟᱛᱮ ᱱᱚᱝᱠᱟᱱ ᱯᱞᱟᱴᱯᱷᱚᱨᱢ ᱢᱤᱫᱴᱤᱡ ᱵᱮᱱᱟᱣ, ᱢᱟᱱᱮ ᱱᱟᱦᱟᱜ ᱞᱤᱧ ᱱᱚᱜᱼᱚᱭ ᱪᱟᱹᱞᱩᱜ ᱠᱟᱱᱟ᱾ ᱛᱚ ᱱᱚᱝᱠᱟᱱ ᱯᱞᱟᱴᱯᱷᱚᱨᱢ ᱟᱵᱚ ᱴᱷᱮᱱ ᱧᱟᱢᱚᱜ ᱠᱟᱱᱟ, ᱚᱱᱟ ᱫᱚ ᱱᱤᱥᱪᱚᱭ ᱟᱨᱦᱚᱸ ᱭᱩᱛᱷ ᱠᱚᱵᱚᱱ ᱢᱳᱴᱤᱵᱷᱮᱴ ᱠᱚᱣᱟ, ᱚᱱᱟ ᱨᱮᱵᱚᱱ ᱥᱮᱞᱮᱫ ᱠᱚᱣᱟ, ᱴᱷᱤᱠᱟ? ᱵᱤᱞᱠᱩᱞ, ᱵᱤᱞᱠᱩᱞ, ᱵᱤᱞᱠᱩᱞ᱾ ᱚᱱᱟ ᱞᱟᱹᱜᱤᱫ ᱟᱹᱞᱤᱧ ᱠᱚᱱᱴᱟᱠᱴ ᱱᱚᱢᱵᱚᱨ ᱞᱤᱧ ᱤᱫᱤ ᱠᱮᱜᱼᱟ ᱱᱟᱦᱟᱜ, ᱟᱹᱞᱤᱧ ᱜᱨᱩᱯ ᱨᱮᱦᱚᱸ ᱞᱤᱧ ᱥᱮᱭᱟᱨᱟ ᱱᱟᱦᱟᱜ, ᱟᱹᱵᱤᱱ ᱴᱷᱮᱱ ᱠᱷᱚᱱ ᱟᱨᱦᱚᱸ ᱠᱚᱱᱴᱟᱠᱴ ᱤᱭᱟᱹ ᱠᱟᱛᱮ᱾ ᱟᱫᱚ ᱛᱮᱦᱮᱧᱟᱜ, ᱢᱟᱥᱮ ᱛᱟᱵᱚ ᱟᱨᱦᱚᱸ ᱚᱠᱚᱭ ᱠᱚ ᱡᱩᱫᱤ ᱱᱤᱛᱚᱜ ᱛᱮᱦᱮᱧᱟᱜ ᱥᱟᱛᱟᱢ ᱪᱮᱛᱟᱱ ᱨᱮ ᱡᱩᱫᱤ ᱨᱚᱲ ᱨᱮᱱᱟᱜ ᱛᱟᱵᱚ ᱢᱮᱱᱟᱜ ᱠᱷᱟᱱ ᱫᱚ, ᱢᱟ ᱠᱤᱪᱷᱤ ᱜᱟᱱ ᱵᱚᱱ ᱨᱚᱲ ᱫᱟᱲᱮᱭᱟᱜᱼᱟ᱾ ᱟᱨ ᱵᱟᱠᱷᱟᱡ ᱫᱚ ᱛᱮᱦᱮᱧᱟᱜ ᱫᱚ ᱱᱟᱦᱟᱜ ᱜᱟᱞᱚᱪ ᱟᱠᱷᱲᱟ ᱫᱚᱵᱚᱱ ᱛᱷᱩᱠᱩᱢᱟ᱾ ᱢᱟᱥᱮ ᱚᱠᱚᱭ ᱠᱚ, ᱟᱹᱫᱤᱢ ᱠᱷᱮᱨᱣᱟᱲ ᱪᱮ ᱜᱳᱵᱤᱱ, ᱢᱟᱥᱮ ᱮᱱᱟᱝ ᱠᱷᱚᱡ ᱟᱹᱵᱤᱱ ᱵᱤᱱ ᱟᱸᱡᱚᱢ ᱠᱮᱜᱼᱟ ᱛᱟᱵᱚ᱾ ᱟᱪᱪᱷᱟ, ᱴᱷᱤᱠ ᱜᱮᱭᱟ, ᱯᱟᱞᱮᱫ ᱵᱟᱝ ᱦᱤᱡᱩᱜ ᱠᱟᱱᱟ᱾ ᱟᱪᱪᱷᱟ, ᱦᱮᱸ, ᱢᱟ, ᱟᱪᱪᱷᱟ, ᱢᱮᱱ ᱵᱤᱱ᱾ ᱴᱷᱤᱠ ᱜᱮᱭᱟ ᱛᱚ᱾ ᱦᱮᱸ᱾ ᱟᱪᱪᱷᱟ, ᱛᱚᱵᱮ ᱟᱹᱞᱤᱧ ᱱᱟᱦᱟᱜ ᱨᱚᱛᱤᱠᱟᱱᱛᱚ ᱢᱟᱹᱡᱷᱤ, ᱢᱤᱫ ᱫᱷᱟᱣ ᱢᱟᱞᱤᱧ ᱢᱮᱱ ᱵᱟᱲᱟ ᱠᱮᱜᱼᱟ ᱠᱚᱢ ᱵᱮᱥᱤ, ᱟᱫᱚ ᱟᱨ ᱢᱩᱪᱟᱹᱫ ᱢᱩᱪᱟᱹᱫ ᱱᱤᱛᱚᱜ ᱢᱤᱫ ᱫᱷᱟᱣ ᱟᱹᱞᱤᱧᱟᱜ ᱢᱚᱱᱮ ᱨᱮᱱᱟᱜ ᱠᱟᱛᱷᱟ ᱞᱤᱧ ᱨᱚᱲ ᱧᱚᱜᱟ᱾ ᱟᱫᱚ ᱟᱵᱚ ᱱᱩᱠᱤᱱ ᱡᱟᱦᱟᱸ ᱯᱟᱨᱜᱟᱱᱟ ᱵᱟᱵᱟ ᱛᱟᱹᱠᱤᱱ ᱢᱮᱱᱟᱜ ᱠᱤᱱᱟ, ᱩᱱᱠᱤᱱ ᱜᱮ ᱥᱟᱨᱦᱟᱣ ᱟᱨ ᱪᱮᱫ ᱠᱚ ᱢᱮᱱᱟ, ᱵᱷᱟᱨ ᱵᱷᱟᱹᱨᱤᱭᱟᱹ ᱫᱚᱞᱤᱧ ᱵᱩᱡᱷᱟᱹᱣᱟ᱾ ᱱᱤᱛᱚᱜᱟᱜ ᱥᱚᱢᱟᱡᱽ ᱨᱮᱫᱚ ᱩᱱᱠᱤᱱ ᱦᱚᱸ ᱥᱚᱢᱟᱡᱽ ᱨᱮᱱ ᱢᱤᱫᱴᱟᱝ ᱠᱷᱩᱱᱴᱤ ᱠᱟᱱ ᱛᱟᱵᱚᱱᱟ ᱠᱤᱱ, ᱟᱨ ᱩᱱᱠᱤᱱᱟᱜ ᱜᱚᱲᱚ ᱥᱚᱦᱚᱫ ᱧᱟᱢᱚᱜ ᱠᱷᱟᱱ ᱫᱚ ᱟᱨᱦᱚᱸ ᱟᱞᱜᱟᱛᱮ, ᱨᱟᱣᱟᱞ ᱛᱮ ᱟᱨ ᱞᱚᱜᱚᱱ ᱛᱮᱜᱮ ᱠᱟᱹᱢᱤ ᱵᱚᱱ ᱜᱟᱱ ᱤᱫᱤ ᱞᱮᱠᱟᱞᱤᱧ ᱵᱩᱡᱷᱟᱹᱣᱮᱫ᱾ ᱟᱫᱚ ᱱᱚᱣᱟ ᱟᱸᱥ ᱞᱤᱧ ᱫᱚᱦᱚᱭᱮᱫᱼᱟ, ᱡᱮᱢᱚᱱ ᱠᱤ ᱱᱤᱛᱚᱜ ᱟᱵᱚ ᱱᱟᱦᱟᱜ ᱠᱮᱯᱤᱴᱟᱞ ᱤᱱᱵᱷᱮᱥᱴᱢᱮᱱᱴ ᱡᱟᱦᱟᱸ ᱵᱚᱱ ᱢᱮᱛᱟᱜ ᱠᱟᱱᱟ, ᱟᱵᱚ ᱡᱩᱢᱤᱫ ᱯᱟᱦᱴᱟ ᱠᱷᱚᱱᱟᱜ ᱡᱟᱦᱟᱸ ᱵᱚᱱ ᱪᱟᱹᱞᱩ ᱟᱠᱟᱫᱼᱟ, ᱟᱫᱚ ᱟᱹᱞᱤᱧ ᱞᱤᱧ ᱟᱸᱥᱚᱜᱼᱟ ᱠᱚᱢ ᱥᱮ ᱠᱚᱢ ᱯᱟᱨᱜᱟᱱᱟ ᱵᱟᱵᱟ ᱡᱩᱫᱤ ᱦᱩᱱᱟᱹᱝ ᱠᱤᱱ ᱱᱚᱝᱠᱟᱱᱟᱜ ᱛᱟᱠ ᱠᱤᱱ, ᱟᱠᱚ ᱢᱟ ᱥᱮᱬᱟ ᱥᱮᱬᱟ ᱯᱨᱳᱜᱨᱟᱢ ᱦᱚᱸᱠᱚ ᱠᱚᱨᱟᱣᱮᱫᱼᱟ, ᱟᱫᱚ ᱚᱱᱟ ᱠᱚᱨᱮ ᱦᱚᱸ ᱟᱵᱚ ᱦᱚᱸ ᱚᱱᱠᱟᱱᱟᱜ ᱯᱨᱳᱜᱨᱟᱢ ᱠᱚᱨᱮ ᱚᱱᱠᱟ ᱠᱚ ᱯᱨᱳᱜᱨᱟᱢ ᱵᱟᱲᱟᱭ ᱠᱷᱟᱱ ᱠᱟᱹᱡ ᱢᱟᱭᱠᱨᱳ ᱞᱮᱵᱮᱞ ᱨᱮ, ᱡᱮᱢᱛᱤ ᱠᱤ ᱟᱹᱛᱩ ᱨᱮ ᱵᱟᱠᱷᱟᱱ ᱫᱚ ᱠᱤᱪᱷᱩ ᱜᱟᱱ ᱯᱟᱨᱜᱟᱱᱟ ᱠᱚ ᱤᱫᱤ ᱠᱟᱛᱮᱱ ᱠᱚ, ᱟᱨ ᱵᱟᱠᱷᱟᱱ ᱦᱳᱭ ᱢᱟᱱᱮ ᱯᱤᱲ ᱨᱤᱱ ᱯᱟᱨᱜᱟᱱᱟ ᱠᱚ ᱤᱫᱤ ᱠᱟᱛᱮᱱ ᱠᱤ ᱢᱟᱹᱡᱷᱤ ᱵᱟᱵᱟ ᱠᱚ ᱤᱫᱤ ᱠᱟᱛᱮᱱ ᱱᱚᱝᱠᱟᱱᱟᱜ ᱴᱨᱮᱱᱤᱝ ᱯᱨᱳᱜᱨᱟᱢ ᱦᱩᱭᱩᱜᱼᱟ, ᱥᱮᱥᱚᱱ ᱦᱩᱭᱩᱜᱼᱟ᱾ ᱟᱨ ᱱᱩᱠᱩ ᱱᱚᱣᱟ ᱟᱵᱚᱣᱟᱜ ᱵᱤᱪᱟᱹᱨ ᱤᱫᱤ ᱠᱟᱛᱮ ᱩᱱᱠᱩ ᱴᱷᱮᱱ ᱵᱚᱱ ᱞᱟᱹᱭ ᱟᱠᱚᱣᱟ ᱡᱮ ᱦᱚᱸ ᱟᱞᱮ ᱱᱚᱝᱠᱟ ᱞᱮ ᱢᱮᱱᱮᱫᱼᱟ, ᱪᱮᱫᱟᱜ ᱥᱮ ᱟᱵᱚᱨᱮᱱ ᱢᱟᱹᱡᱷᱤ ᱢᱟᱯᱟᱧᱡᱤ ᱡᱟᱦᱟᱸ ᱢᱮᱱᱟᱜ ᱠᱚᱣᱟ ᱟᱹᱛᱩ ᱴᱚᱞᱟ ᱨᱮ, ᱟᱹᱰᱤ ᱦᱚᱲᱜᱮ ᱱᱚᱣᱟ ᱟᱯᱰᱮᱴ ᱵᱟᱹᱱᱩᱜ ᱵᱚᱱᱟ, ᱢᱟᱨᱮ ᱵᱤᱪᱟᱹᱨ ᱫᱷᱟᱨᱟ ᱨᱮᱜᱮ ᱢᱮᱱᱟᱜ ᱵᱚᱱᱟ᱾ ᱟᱨ ᱱᱤᱛᱚᱜ ᱟᱯᱰᱮᱴ ᱵᱟᱹᱱᱩᱜ ᱵᱚᱱ ᱠᱷᱟᱹᱛᱤᱨ ᱛᱮ ᱟᱵᱚ ᱚᱱᱟ ᱩᱱᱠᱩ ᱥᱟᱶ ᱨᱮ ᱛᱟᱲᱟᱢ ᱨᱮᱵᱚᱱ ᱟᱸᱴᱚᱜ ᱠᱟᱱᱟ᱾ ᱟᱵᱚ ᱵᱚᱱ ᱵᱤᱪᱟᱹᱨᱮᱜᱼᱟ ᱪᱮᱛᱟᱱ ᱞᱮᱵᱮᱞ ᱨᱮ ᱵᱷᱮᱜᱟᱨ ᱞᱮᱠᱟ, ᱟᱵᱚ ᱵᱚᱱ ᱠᱩᱠᱢᱩ ᱠᱟᱱᱟ ᱵᱷᱮᱜᱟᱨ ᱞᱮᱠᱟ, ᱛᱟᱲᱟᱢᱮᱜᱼᱟ ᱵᱚᱱ ᱵᱷᱮᱜᱟᱨ ᱞᱮᱠᱟ᱾ ᱢᱮᱱᱠᱷᱟᱱ ᱩᱱᱠᱩ ᱡᱟᱦᱟᱸᱭ ᱥᱟᱶ ᱨᱮ, ᱡᱟᱦᱟᱸᱭ ᱥᱟᱶᱛᱮ, ᱡᱟᱦᱟᱸᱭ ᱠᱚ ᱥᱟᱞᱟᱜ ᱦᱩᱱᱟᱹᱝ ᱵᱚᱱ ᱥᱮᱱᱚᱜᱼᱟ, ᱩᱱᱠᱩ ᱟᱵᱚ ᱥᱟᱞᱟᱜ ᱨᱮ ᱵᱟᱹᱱᱩᱜ ᱠᱚᱣᱟ᱾ ᱚᱱᱟ ᱯᱨᱚᱵᱞᱮᱢ ᱠᱟᱱᱟ᱾ ᱟᱫᱚ ᱚᱱᱟ ᱫᱚ ᱨᱟᱹᱥᱠᱟᱹ ᱨᱮᱱᱟᱜ ᱠᱟᱛᱷᱟ ᱠᱟᱱᱟ᱾ ᱱᱤᱛᱚᱜ ᱡᱟᱦᱟᱸ ᱱᱤᱛᱚᱜ ᱠᱤᱱ ᱞᱟᱹᱭ ᱠᱮᱜᱼᱟ ᱱᱩᱠᱤᱱ ᱜᱚᱢᱠᱮ ᱛᱟᱹᱠᱤᱱ, ᱵᱷᱚᱵᱮᱱᱫᱨᱚ ᱜᱚᱢᱠᱮ ᱛᱟᱹᱠᱤᱱ, ᱡᱮ 41ᱴᱤ ᱟᱹᱛᱩ ᱨᱤᱱ ᱢᱟᱹᱡᱷᱤ ᱢᱟᱯᱟᱧᱡᱤ ᱠᱚ ᱥᱟᱶᱛᱮ ᱥᱮᱞᱮᱫ ᱢᱮᱱᱟᱜ ᱠᱤᱱᱟ, ᱛᱚᱯᱚᱞ ᱢᱮᱱᱟᱜ ᱠᱤᱱᱟ, ᱟᱨ ᱠᱟᱹᱢᱤ ᱦᱚᱨᱟ ᱥᱟᱹᱨᱫᱤ ᱪᱟᱹᱞᱩ ᱟᱠᱟᱱ ᱛᱟᱠᱚᱣᱟ᱾ ᱟᱫᱚ ᱟᱹᱞᱤᱧ ᱞᱤᱧ ᱢᱮᱱᱮᱫᱼᱟ, ᱡᱟᱦᱟᱸ ᱠᱮᱯᱤᱴᱟᱞ ᱤᱱᱵᱷᱮᱥᱴᱢᱮᱱᱴ ᱨᱮᱱᱟᱜ ᱠᱟᱛᱷᱟ ᱵᱚᱱ ᱨᱚᱲ ᱠᱟᱱᱟ, 500 ᱴᱟᱠᱟ ᱵᱚᱱ ᱢᱮᱱᱮᱫᱼᱟ᱾ ᱟᱫᱚ ᱟᱹᱞᱤᱧ ᱱᱚᱣᱟ ᱞᱤᱧ ᱢᱮᱱᱟ, ᱡᱩᱫᱤ ᱱᱚᱣᱟ ᱤᱫᱤ ᱠᱟᱛᱮ ᱜᱚᱢᱠᱮ ᱛᱟᱹᱠᱤᱱ ᱠᱤᱱ ᱜᱚᱲᱚ ᱫᱟᱲᱮᱭᱟᱵᱚᱱ ᱠᱷᱟᱱ ᱫᱚ, ᱟᱵᱚ ᱞᱟᱹᱜᱤᱫᱟᱜ ᱠᱟᱛᱷᱟ ᱞᱤᱧ ᱢᱮᱱᱮᱫᱼᱟ, ᱛᱮᱦᱮᱧ ᱟᱠᱷᱲᱟ ᱨᱮᱱᱟᱜ ᱠᱟᱛᱷᱟ ᱞᱤᱧ ᱞᱟᱹᱭᱮᱫᱼᱟ᱾ ᱡᱩᱫᱤ ᱟᱹᱞᱤᱧ ᱢᱮᱱᱟ, 41ᱴᱤ ᱟᱹᱛᱩ ᱠᱷᱚᱱᱟᱜ ᱦᱚᱸ ᱡᱩᱫᱤ ᱟᱵᱚ 30ᱴᱤ ᱟᱹᱛᱩ ᱨᱮᱱ ᱦᱚᱸ 50ᱴᱤ ᱠᱟᱛᱮ ᱦᱚᱲ ᱠᱚ ᱮᱢᱚᱜᱚᱜᱼᱟ, ᱢᱟᱱᱮ ᱠᱚ ᱤᱱᱵᱷᱮᱥᱴᱟ, ᱠᱮᱯᱤᱴᱟᱞ ᱤᱱᱵᱷᱮᱥᱴᱢᱮᱱᱴ, ᱢᱟᱱᱮ 500 ᱴᱟᱠᱟ, ᱮᱱᱠᱷᱟᱱ ᱦᱚᱸ ᱟᱵᱚ ᱫᱚ ᱰᱷᱮᱨ ᱜᱮ ᱠᱮᱯᱤᱴᱟᱞ ᱵᱚᱱ ᱧᱟᱢ ᱫᱟᱲᱮᱭᱟᱜᱼᱟ᱾ ᱟᱨ ᱚᱱᱟ ᱤᱱᱟᱹᱜ ᱠᱮᱯᱤᱴᱟᱞ ᱛᱮᱜᱮ ᱦᱩᱱᱟᱹᱝ ᱟᱵᱚᱣᱟᱜ, ᱪᱮᱫ ᱠᱚ ᱢᱮᱱᱟ, ᱞᱟᱦᱟ ᱵᱤᱡᱽᱱᱮᱥ ᱨᱮ ᱱᱟᱦᱟᱜ ᱟᱵᱚ ᱡᱟᱦᱟᱸ ᱵᱚᱱ ᱢᱮᱱᱟ ᱠᱳᱢᱯᱟᱱᱤ ᱠᱷᱚᱱᱟᱜ ᱢᱟᱞ ᱵᱚᱱ ᱩᱴᱷᱟᱹᱣᱟ ᱟᱨ ᱥᱟᱥᱛᱟ ᱛᱮᱵᱚᱱ ᱮᱢᱟ ᱠᱚᱣᱟ, ᱰᱟᱭᱨᱮᱠᱴ ᱯᱷᱮᱠᱴᱨᱤ ᱠᱷᱚᱱᱟᱜ ᱟᱵᱚ ᱠᱳᱢᱯᱟᱱᱤ ᱟᱹᱜᱩᱭᱟ, ᱠᱳᱢᱯᱟᱱᱤ ᱟᱵᱚ ᱥᱩᱵᱤᱫᱷᱟ ᱛᱮᱵᱚᱱ ᱮᱢᱟ ᱠᱚᱣᱟ᱾ ᱛᱚ ᱟᱵᱚ ᱴᱷᱮᱱ ᱢᱤᱫᱴᱟᱝ ᱢᱚᱴᱟ ᱫᱷᱟᱨᱟ ᱯᱩᱸᱡᱤ ᱵᱟᱝ ᱦᱩᱭ ᱟᱠᱟᱱ ᱵᱷᱳᱨ ᱫᱚ ᱟᱵᱚ ᱩᱱᱟᱹᱜ ᱥᱟᱸᱜᱮ, ᱩᱱᱟᱹᱜ ᱰᱷᱮᱨ, ᱩᱱᱟᱹᱜ ᱮᱢᱟᱣᱩᱱᱴ, ᱦᱮᱵᱤ ᱮᱢᱟᱣᱩᱱᱴ ᱨᱮᱱ ᱟᱹᱜᱩ ᱠᱟᱛᱮ ᱱᱚᱰᱮ ᱢᱟ ᱵᱟᱵᱚᱱ ᱮᱢ ᱫᱟᱲᱮᱭᱟᱠᱚᱣᱟ᱾ ᱮᱱᱠᱷᱟᱱ ᱟᱵᱚ ᱱᱚᱜᱼᱚ ᱱᱚᱣᱟ ᱡᱮ ᱱᱤᱛᱚᱜ ᱦᱚᱲ ᱢᱮᱱᱟᱜ ᱠᱚᱣᱟ, ᱱᱩᱠᱩ ᱠᱚ ᱦᱚᱲ ᱠᱚ ᱡᱩᱫᱤ ᱡᱟᱦᱟᱸᱭ ᱠᱚ ᱟᱹᱛᱩ ᱨᱮᱱ ᱭᱩᱛᱷ ᱠᱚ ᱦᱩᱭᱩᱜ, ᱠᱩᱲᱤ ᱠᱚᱲᱟ ᱠᱚ ᱦᱩᱭᱩᱜ, ᱠᱤᱝᱵᱟ ᱯᱩᱨᱩᱫᱷᱩᱞ ᱠᱚ ᱦᱩᱭᱩᱜ, ᱵᱟᱵᱟ ᱛᱟᱠᱚ ᱠᱚ, ᱟᱭᱳ ᱠᱚ, ᱡᱟᱦᱟᱸ ᱜᱮ, ᱩᱱᱠᱩ ᱠᱚᱣᱟᱜ ᱜᱚᱲᱚ ᱥᱚᱦᱚᱫ ᱤᱫᱤ ᱠᱟᱛᱮ ᱟᱵᱚ ᱡᱩᱫᱤ ᱱᱤᱛᱚᱜ ᱠᱮᱯᱤᱴᱟᱞ ᱤᱱᱵᱷᱮᱥᱴᱢᱮᱱᱴ ᱱᱩᱠᱤᱱ ᱜᱚᱢᱠᱮ ᱛᱤᱠᱤᱱᱟᱜ ᱢᱟᱫᱽᱫᱷᱚᱢ ᱛᱮ ᱦᱩᱭᱩᱜᱼᱟ, ᱠᱚᱢ ᱥᱮ ᱠᱚᱢ ᱟᱹᱞᱤᱧ ᱞᱤᱧ ᱦᱤᱥᱟᱹᱵ ᱵᱟᱲᱟ ᱠᱮᱜᱼᱟ, 7-8 ᱞᱟᱠᱷ ᱴᱟᱠᱟ ᱨᱮᱱᱟᱜ ᱢᱟᱢᱞᱟ ᱠᱟᱱᱟ, ᱤᱱᱟᱹᱜ ᱫᱚᱵᱚᱱ ᱧᱟᱢ ᱫᱟᱲᱮᱭᱟᱜ ᱜᱮᱭᱟ᱾ ᱛᱚ ᱟᱵᱚ ᱱᱤᱛᱚᱜ ᱢᱟ ᱥᱤᱡᱤᱱ ᱦᱟᱸᱜ ᱥᱤᱛᱩᱝ ᱫᱤᱱ ᱥᱮᱴᱮᱨᱚᱜ ᱠᱟᱱᱟ, ᱟᱵᱚ ᱱᱚᱣᱟ ᱯᱨᱳᱜᱨᱟᱢ ᱡᱩᱫᱤ ᱵᱚᱱ ᱪᱟᱹᱞᱩᱭᱟ ᱟᱨ ᱟᱵᱚ ᱦᱚᱸ ᱚᱱᱟ ᱟᱠᱷᱲᱟ ᱠᱤᱱ ᱟᱲᱟᱜ ᱟᱵᱚᱱᱟ ᱢᱤᱫ ᱫᱤᱱ ᱜᱟᱱ, ᱟᱵᱚ ᱦᱳᱭ, ᱢᱟᱱᱮ ᱟᱠᱷᱲᱟ ᱫᱚ ᱵᱟᱝᱟ, ᱟᱠᱚᱣᱟᱜ ᱟᱠᱷᱲᱟ ᱨᱮᱜᱮ ᱠᱚᱢ ᱥᱮ ᱠᱚᱢ ᱟᱫᱷᱟ ᱜᱷᱚᱱᱴᱟ ᱜᱟᱱ ᱴᱟᱭᱤᱢ ᱵᱚᱱ ᱧᱟᱢ ᱫᱟᱲᱮᱭᱟᱜᱼᱟ ᱟᱹᱠᱤᱱᱟᱜ ᱟᱠᱷᱲᱟ ᱨᱮ, ᱟᱨ ᱟᱵᱚᱣᱟᱜ ᱠᱟᱛᱷᱟ ᱵᱚᱱ ᱞᱟᱹᱭᱟ, ᱯᱟᱥᱱᱟᱣ ᱟᱵᱚᱱ, ᱟᱨ ᱩᱱᱠᱤᱱ ᱚᱸᱰᱮ ᱠᱤᱱ ᱥᱟᱯᱳᱨᱴ ᱵᱚᱱᱟ ᱠᱤᱪᱷᱩ, ᱟᱨ ᱟᱵᱚ ᱚᱱᱟ ᱯᱨᱳᱜᱨᱟᱢ ᱦᱚᱸ ᱟᱵᱚ ᱵᱚᱱ ᱥᱯᱚᱱᱥᱚᱨ ᱫᱟᱲᱮᱭᱟᱜᱼᱟ ᱡᱩᱢᱤᱫ ᱯᱟᱦᱴᱟ ᱠᱷᱚᱱᱟᱜ᱾ ᱥᱯᱚᱱᱥᱚᱨᱥᱤᱯ ᱠᱮᱫ ᱠᱷᱟᱱ ᱵᱚᱱ ᱠᱤᱪᱷᱩ ᱟᱵᱚ ᱟᱫᱷᱟ ᱜᱷᱚᱱᱴᱟ ᱟᱵᱚ ᱮᱰᱵᱷᱟᱨᱴᱟᱭᱤᱡᱽᱢᱮᱱᱴ ᱦᱩᱭᱱᱟ, ᱟᱵᱚᱣᱟᱜ ᱵᱤᱪᱟᱨ ᱦᱚᱸᱵᱚᱱ ᱞᱟᱹᱭ ᱠᱮᱜᱼᱟ᱾ ᱮᱱᱠᱷᱟᱱ ᱫᱚ ᱟᱹᱞᱤᱧ ᱢᱮᱱᱟ ᱯᱟᱞᱮ ᱱᱚᱜᱼᱚᱭ ᱱᱟᱦᱟᱜ ᱮᱯᱨᱤᱞ ᱢᱟᱥ ᱮᱦᱚᱵᱚᱜ ᱠᱟᱱ ᱛᱟᱵᱚᱱᱟ, ᱮᱯᱨᱤᱞ ᱠᱷᱟᱱ ᱫᱚ ᱟᱨ ᱦᱟᱱᱛᱮ ᱮᱯᱨᱤᱞ ᱠᱷᱟᱱ ᱢᱮ, ᱡᱩᱱ, ᱡᱩᱞᱟᱭ, ᱟᱜᱚᱥᱴ, ᱥᱮᱯᱴᱮᱢᱵᱚᱨ, ᱛᱩᱨᱩᱭ ᱵᱚᱸᱜᱟ ᱵᱷᱤᱛᱨᱤ ᱨᱮ ᱯᱟᱞᱮ ᱵᱚᱱ ᱠᱚᱢᱯᱞᱤᱴ ᱫᱟᱲᱮᱭᱟᱜᱼᱟ᱾ ᱡᱩᱫᱤ ᱵᱚᱱ ᱠᱚᱢᱯᱞᱤᱴᱟ, ᱮᱱᱠᱷᱟᱱ ᱟᱵᱚ ᱱᱚᱣᱟ ᱦᱤᱡᱩᱜ ᱠᱟᱱ ᱡᱟᱦᱟᱸ ᱥᱚᱦᱨᱟᱭ ᱢᱟᱲᱟᱝ ᱵᱷᱤᱛᱨᱤ ᱨᱮ, ᱥᱚᱦᱨᱟᱭ ᱦᱤᱡᱩᱜ ᱠᱟᱱ ᱢᱟᱲᱟᱝ ᱨᱮ ᱟᱵᱚ ᱡᱩᱫᱤ ᱠᱤᱪᱷᱩ ᱦᱮᱵᱩ ᱫᱷᱮᱨᱟ ᱮᱢᱟᱣᱩᱱᱴ ᱨᱮᱱᱟᱜ ᱱᱚᱝᱠᱟᱱᱟᱜ ᱵᱟᱨᱭᱟ ᱯᱮᱭᱟ ᱟᱭᱴᱮᱢ ᱵᱚᱱ ᱟᱹᱜᱩᱭᱟ, ᱟᱨ ᱟᱹᱛᱩ ᱟᱹᱛᱩ ᱱᱩᱠᱤᱱᱟᱜ ᱢᱟᱹᱡᱷᱤ ᱵᱟᱵᱟ, ᱯᱟᱨᱜᱟᱱᱟ ᱵᱟᱵᱟ ᱛᱟᱹᱠᱤᱱᱟᱜ ᱥᱟᱶᱛᱮ ᱟᱵᱚ ᱱᱚᱣᱟ ᱠᱟᱛᱷᱟ ᱢᱤᱢᱤᱫᱴᱟᱝ, ᱟᱹᱵᱤᱱ ᱡᱟᱦᱟᱸ ᱵᱤᱱ ᱢᱮᱱ ᱠᱮᱜᱼᱟ, ᱜᱚᱢᱠᱮ ᱛᱟᱹᱠᱤᱱ, ᱦᱟᱸᱥᱫᱟ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱞᱟᱹᱭ ᱠᱮᱜᱼᱟ, ᱟᱵᱚ ᱢᱚᱞ ᱨᱮ ᱦᱩᱭᱩᱜ, ᱵᱟᱠᱷᱟᱱ ᱫᱚᱠᱟᱱ ᱨᱮ ᱦᱩᱭᱩᱜ, ᱵᱟᱠᱷᱟᱱ ᱟᱵᱚ ᱠᱚᱢᱯᱞᱮᱠᱥ ᱨᱮ ᱦᱩᱭᱩᱜ, ᱟᱵᱚ ᱚᱱᱠᱟᱱ ᱡᱟᱭᱜᱟ ᱨᱮᱜᱮ ᱟᱵᱚ ᱫᱚ ᱠᱷᱩᱞᱟᱹ ᱢᱮᱞᱟ ᱨᱮᱦᱚᱸ ᱵᱚᱱ ᱟᱹᱠᱷᱨᱤᱧ ᱫᱟᱲᱮᱭᱟᱜᱼᱟ, ᱢᱤᱫᱴᱟᱝ ᱟᱹᱛᱩ ᱨᱮᱦᱚᱸ ᱢᱤᱫᱴᱟᱝ ᱯᱨᱳᱜᱨᱟᱢ ᱠᱟᱛᱮ, ᱵᱟᱠᱷᱟᱱ ᱦᱟᱴ ᱨᱮᱦᱚᱸ ᱵᱚᱱ ᱮᱢ ᱫᱟᱲᱮᱭᱟᱠᱚᱣᱟ᱾ ᱮᱱᱠᱷᱟᱱ ᱫᱚ ᱚᱱᱟ ᱥᱩᱵᱤᱫᱷᱟ, ᱮᱱᱠᱷᱟᱱ ᱦᱟᱴ ᱨᱮᱱᱟᱜ ᱫᱚᱨ ᱫᱟᱢ ᱟᱨ ᱟᱵᱚᱣᱟᱜ ᱫᱚᱨ ᱫᱟᱢ ᱰᱤᱯᱷᱟᱨᱮᱱᱥ ᱦᱚᱲ ᱠᱚ ᱵᱩᱡᱷᱟᱹᱣ ᱞᱮᱠᱷᱟᱱ ᱫᱚ ᱦᱚᱭᱛᱳ ᱟᱵᱚᱣᱟᱜ ᱠᱳᱢᱯᱟᱱᱤ ᱢᱟᱱᱮ ᱞᱟᱦᱟᱱᱛᱤᱜᱼᱟ ᱟᱨ ᱞᱚᱜᱚᱱ ᱵᱚᱱ ᱨᱟᱠᱟᱵᱼᱟ᱾ ᱟᱵᱚᱣᱟᱜ ᱡᱟᱦᱟᱸ ᱠᱩᱠᱢᱩ ᱢᱮᱱᱟᱜᱼᱟ, ᱵᱮᱝᱠ ᱦᱚᱸᱵᱚᱱ ᱵᱮᱱᱟᱣᱟ, ᱤᱧᱡᱤᱱᱤᱭᱟᱨᱤᱝ ᱠᱚᱞᱮᱡᱽ ᱦᱚᱸᱵᱚᱱ ᱵᱮᱱᱟᱣᱟ, ᱵᱳᱨᱰ ᱦᱚᱸᱵᱚᱱ ᱵᱮᱱᱟᱣᱟ, ᱥᱟᱱᱟᱢᱟᱜ ᱵᱚᱱ ᱫᱟᱲᱮᱭᱟᱜᱼᱟ᱾ ᱚᱱᱮ ᱱᱟᱦᱟᱜ ᱜᱚᱢᱠᱮ ᱠᱚ ᱛᱟᱵᱚᱱ ᱢᱮᱱᱟᱜ ᱯᱮᱭᱟ, ᱡᱟᱦᱟᱸᱭ ᱠᱚ ᱯᱷᱩᱞ ᱴᱟᱭᱤᱢ ᱯᱮ ᱠᱟᱹᱢᱤ ᱠᱟᱱᱟ, ᱟᱞᱮ ᱫᱚ ᱠᱷᱟᱹᱞᱤ ᱯᱟᱨᱴ ᱴᱟᱭᱤᱢ ᱦᱚᱲ ᱠᱟᱱᱟᱞᱮ᱾ ᱚᱱᱟᱛᱮ ᱩᱱᱟᱹᱜ ᱯᱚᱨᱮ ᱵᱟᱞᱮ ᱮᱢ ᱫᱟᱲᱮᱭᱟᱜ ᱠᱟᱱᱟ ᱱᱟᱦᱟᱜ ᱥᱚᱢᱚᱭ᱾ ᱟᱫᱚ ᱚᱱᱟ ᱦᱤᱥᱟᱹᱵ ᱛᱮᱞᱤᱧ ᱢᱮᱱᱟ, ᱚᱱᱟ ᱢᱤᱫᱴᱟᱝ ᱠᱟᱛᱷᱟ᱾ ᱟᱨ ᱢᱤᱫᱴᱟᱝ ᱫᱚᱥᱟᱨ ᱠᱟᱛᱷᱟ ᱫᱚ ᱱᱩᱠᱤᱱ ᱜᱚᱢᱠᱮ, ᱢᱟᱱᱮ ᱯᱟᱨᱜᱟᱱᱟ ᱵᱟᱵᱟ ᱛᱟᱹᱠᱤᱱ ᱴᱷᱮᱱ ᱟᱹᱞᱤᱧᱟᱜ ᱟᱹᱰᱤ ᱟᱹᱰᱤ ᱟᱸᱥ ᱟᱨ ᱠᱷᱚᱡᱽ ᱦᱚᱸ ᱱᱚᱣᱟ ᱠᱚ ᱠᱟᱱᱟ, ᱟᱵᱚ ᱡᱮ ᱪᱷᱩᱛ ᱨᱮ, ᱪᱷᱟᱹᱴᱭᱟᱹᱨ ᱨᱮ, ᱵᱤᱦᱟᱹ ᱨᱮ, ᱵᱟᱯᱞᱟ ᱨᱮ, ᱵᱷᱟᱸᱰᱟᱱ ᱨᱮ, ᱮᱢᱟᱱ ᱨᱮ ᱟᱵᱚ ᱡᱟᱦᱟᱸ ᱛᱤᱱᱟᱹᱜ ᱠᱷᱚᱨᱪᱚ ᱦᱩᱭᱩᱜ ᱠᱟᱱᱟ, ᱵᱟᱠᱷᱟᱱ ᱚᱱᱟ ᱫᱚ ᱠᱷᱚᱨᱪᱚ ᱫᱚ ᱵᱟᱹᱞᱤᱧ ᱢᱮᱱᱟ, ᱟᱵᱚᱣᱟᱜ, ᱟᱞᱮ ᱩᱲᱤᱥᱥᱟ ᱨᱮᱱᱟᱜ ᱠᱟᱛᱷᱟ ᱦᱤᱥᱟᱹᱵ ᱛᱮᱫᱚ ᱱᱚᱣᱟ ᱫᱚ ᱵᱚᱫ ᱠᱷᱚᱨᱪᱚ ᱠᱟᱱᱟ᱾ ᱟᱵᱚ ᱵᱟᱯᱞᱟ ᱨᱮ ᱟᱹᱵᱤᱱ ᱡᱟᱦᱟᱸ ᱵᱤᱱ ᱢᱮᱱ ᱠᱮᱜᱼᱟ ᱜᱚᱢᱠᱮ, ᱦᱟᱸᱥᱫᱟ ᱜᱚᱢᱠᱮ, ᱡᱟᱦᱟᱸ ᱞᱮᱠᱟ ᱵᱤᱱ ᱢᱮᱱ ᱠᱮᱜᱼᱟ, ᱡᱟᱦᱟᱸ ᱤᱧᱡᱤᱱᱤᱭᱟᱨ ᱠᱚ ᱡᱟᱦᱟᱸ ᱠᱚ ᱠᱷᱚᱨᱪᱚᱭᱮᱜᱼᱟ ᱠᱨᱳᱲ ᱠᱨᱳᱲ ᱴᱟᱠᱟ, ᱚᱱᱟ ᱫᱚ ᱠᱷᱚᱨᱪᱚ ᱫᱚ ᱵᱟᱝ ᱠᱟᱱᱟ, ᱵᱚᱫ ᱠᱷᱚᱨᱪᱚ ᱠᱟᱱᱟ᱾ ᱛᱚ ᱚᱱᱟ ᱦᱤᱥᱟᱹᱵ ᱛᱮ ᱟᱵᱚ ᱵᱚᱱ ᱢᱮᱱᱮᱜᱼᱟ, ᱟᱵᱚᱨᱮᱱ ᱦᱚᱲ ᱦᱚᱸ ᱚᱱᱟ ᱵᱚᱫ ᱠᱷᱚᱨᱪᱚ ᱠᱷᱚᱱ ᱥᱟᱦᱟ ᱞᱟᱹᱜᱤᱫ ᱛᱮ ᱠᱷᱟᱱ ᱫᱚ ᱟᱵᱚᱣᱟᱜ ᱡᱟᱦᱟᱸ ᱵᱤᱪᱟᱨ, ᱦᱩᱭᱩᱜᱼᱟ ᱢᱟᱹᱡᱷᱤ ᱢᱟᱯᱟᱧᱡᱤ ᱢᱟᱦᱚᱞ ᱨᱮ, ᱡᱮ ᱱᱚᱜᱼᱚ ᱱᱚᱝᱠᱟᱱ ᱠᱟᱛᱷᱟ, ᱱᱚᱣᱟ ᱪᱮᱫ ᱞᱮᱠᱟ ᱵᱷᱟᱸᱰᱟᱱ, ᱟᱞᱮ ᱯᱟᱦᱴᱟ ᱱᱮᱛᱟᱨ ᱱᱚᱝᱠᱟ ᱦᱩᱭᱩᱜ ᱠᱟᱱᱟ ᱵᱷᱟᱸᱰᱟᱱ ᱨᱮ, ᱢᱟᱱᱮ ᱵᱷᱟᱸᱰᱟᱱ ᱨᱮ ᱟᱵᱚ ᱡᱚᱛᱚ ᱦᱚᱲ, ᱢᱟᱱᱮ ᱟᱞᱮ ᱱᱮᱥ ᱨᱮᱜᱮ ᱟᱹᱞᱤᱧ ᱢᱟ ᱱᱤᱛᱚᱜ ᱫᱤᱥᱚᱢ ᱨᱮ ᱵᱟᱹᱱᱩᱜ ᱞᱤᱧᱟ, ᱟᱹᱛᱩ ᱫᱤᱥᱚᱢ ᱨᱮ ᱱᱚᱣᱟ ᱠᱚ ᱠᱟᱹᱢᱤ ᱯᱩᱨᱟᱹᱣ ᱞᱟᱹᱜᱤᱫ, ᱠᱩᱠᱢᱩ ᱠᱚ ᱯᱟᱦᱴᱟ ᱜᱮ ᱯᱟᱸᱡᱟ ᱞᱟᱹᱜᱤᱫ ᱜᱤᱫᱽᱨᱟᱹ ᱠᱚ ᱡᱚᱛᱚ ᱞᱤᱧ ᱵᱷᱮᱡᱟ ᱠᱟᱜᱼᱟ, ᱠᱤᱢᱤᱱ ᱠᱚᱦᱚᱸ ᱵᱟᱹᱦᱩ ᱠᱚᱦᱚᱸ ᱚᱱᱛᱮ ᱨᱮᱜᱮ ᱞᱤᱧ ᱫᱚᱦᱚ ᱟᱠᱟᱫ ᱠᱚᱣᱟ᱾ ᱟᱹᱛᱩ ᱫᱤᱥᱚᱢ ᱨᱮ ᱛᱟᱦᱮᱱ ᱠᱚ ᱯᱟᱹᱨᱠᱟᱹᱜ ᱠᱟᱱᱟ ᱟᱨ ᱞᱤᱧ ᱦᱚᱴᱚ ᱟᱠᱟᱫ ᱠᱚᱣᱟ, ᱢᱮᱱᱟᱜ ᱠᱚᱜᱮᱭᱟ᱾ ᱚᱸᱰᱮ ᱠᱷᱚᱱ ᱟᱞᱮ ᱞᱮ ᱵᱩᱡᱷᱟᱹᱣ ᱠᱮᱜᱼᱟ, ᱱᱮᱥ ᱜᱮ ᱠᱚᱢ ᱥᱮ ᱠᱚᱢ ᱵᱟᱯᱞᱟ ᱠᱚ, ᱵᱷᱟᱸᱰᱟᱱ ᱠᱚ, ᱮᱢᱟᱱ ᱛᱮᱢᱟᱱ ᱠᱷᱟᱱ ᱯᱮᱲᱟ ᱞᱟᱹᱭ ᱫᱚ ᱟᱹᱞᱤᱧ ᱞᱤᱧ ᱢᱮᱱᱮᱫᱼᱟ, ᱢᱤᱱᱤᱢᱟᱢ 10ᱴᱤ ᱜᱟᱱ ᱱᱚᱝᱠᱟᱱ ᱦᱩᱭ ᱟᱠᱟᱱᱟ ᱯᱨᱳᱜᱨᱟᱢ, ᱟᱹᱞᱤᱧ ᱚᱸᱰᱮ ᱮᱴᱮᱱᱰ ᱦᱩᱭ ᱟᱹᱞᱤᱧ ᱠᱟᱱᱟ᱾ ᱟᱨ ᱩᱱᱠᱩ ᱜᱤᱫᱽᱨᱟᱹ ᱚᱱᱟ ᱞᱟᱭᱮᱠ ᱵᱟᱠᱚ ᱵᱮᱱᱟᱣ ᱟᱠᱟᱱᱟ, ᱩᱱᱠᱩ ᱚᱸᱰᱮ ᱠᱷᱚᱱ ᱠᱚ ᱢᱮᱱᱮᱡᱟ᱾ ᱮᱱᱠᱷᱟᱱ ᱟᱹᱞᱤᱧ ᱱᱚᱰᱮ ᱠᱷᱚᱱ ᱯᱩᱭᱥᱟᱹ ᱞᱤᱧ ᱵᱷᱮᱡᱟ ᱟᱠᱟᱱᱟ, ᱢᱟᱱᱮ ᱛᱤᱱᱟᱹᱜ ᱴᱟᱠᱟ ᱞᱤᱧ ᱞᱟᱹᱭ ᱞᱮᱠᱷᱟᱱ ᱜᱟᱱᱚᱜᱼᱟ, ᱞᱟᱵᱟᱲ ᱢᱮᱥᱟ ᱟᱹᱰᱤ ᱜᱟᱱ ᱜᱮ ᱞᱟᱹᱭᱚᱜᱼᱟ᱾ ᱟᱫᱚᱞᱤᱧ ᱧᱮᱞᱟ ᱱᱚᱣᱟ ᱦᱚᱸ ᱢᱤᱫᱴᱟᱝ ᱢᱤᱥ ᱢᱮᱱᱮᱡᱢᱮᱱᱴ ᱟᱨ ᱵᱟᱠᱷᱟᱱ ᱢᱤᱥ, ᱪᱮᱫ ᱠᱚ ᱢᱮᱱᱟ, ᱮᱠᱥᱯᱮᱱᱰᱤᱪᱟᱨ, ᱢᱤᱥ ᱮᱠᱥᱯᱮᱱᱥᱮᱥ ᱠᱟᱱᱟ, ᱵᱮᱠᱟᱨ ᱵᱮᱠᱟᱨ ᱞᱮᱠᱟᱱᱟᱜ ᱠᱟᱛᱷᱟ ᱠᱟᱱᱟ᱾ ᱥᱟᱝᱥᱠᱨᱤᱛᱤᱠ ᱯᱚᱨᱚᱢᱯᱚᱨᱟ ᱦᱩᱭ ᱫᱟᱲᱮᱭᱟᱜᱼᱟ, ᱚᱱᱟᱨᱮ ᱟᱨᱦᱚᱸ ᱠᱟᱹᱡ ᱢᱚᱰᱤᱯᱷᱟᱭ, ᱪᱮᱫ ᱞᱮᱠᱟᱛᱮ ᱱᱚᱣᱟ ᱠᱟᱛᱷᱟ ᱵᱚᱱ ᱟᱹᱨᱩ ᱧᱚᱜᱟ᱾ ᱯᱩᱭᱥᱟᱹ ᱵᱚᱱ ᱠᱷᱚᱨᱪᱚᱭᱟ, ᱫᱟᱱᱮᱫ ᱜᱮᱭᱟ ᱵᱚᱱ, ᱢᱮᱱᱠᱷᱟᱱ ᱫᱟᱱ ᱨᱮᱱᱟᱜ ᱯᱷᱟᱭᱫᱟ ᱫᱚ ᱟᱵᱚ ᱫᱚ ᱵᱟᱵᱚᱱ ᱧᱟᱢᱮᱫᱼᱟ, ᱮᱴᱟᱜ ᱦᱚᱲ ᱠᱚ ᱧᱟᱢᱮᱫᱼᱟ᱾ ᱡᱮᱢᱛᱤ ᱵᱷᱟᱸᱰᱟᱱ ᱨᱮ ᱢᱤᱫ ᱦᱚᱲ ᱥᱟᱭᱠᱮᱞ ᱮ ᱫᱟᱱᱮᱜᱼᱟ, ᱥᱟᱭᱠᱮᱞ ᱫᱚ 5000 6000 ᱛᱮ ᱠᱤᱨᱤᱧᱮᱫ ᱜᱮᱭᱟᱭ, ᱢᱮᱱᱠᱷᱟᱱ ᱢᱤᱫᱴᱟᱝ ᱫᱟᱱ ᱟᱭ ᱠᱟᱱᱟ ᱵᱟᱝᱟ ᱢᱤᱫᱴᱟᱝ ᱥᱤᱢ ᱪᱮ ᱢᱤᱫᱴᱟᱝ ᱢᱮᱨᱚᱢ ᱛᱮ, ᱮᱱᱠᱷᱟᱱ ᱚᱱᱟ ᱫᱚ ᱩᱱᱤ ᱫᱚ ᱫᱟᱢ 1000 ᱴᱟᱠᱟᱭ ᱧᱟᱢᱮᱜᱼᱟ, ᱠᱷᱟᱱ 5000 ᱮ ᱠᱷᱚᱨᱪᱚ ᱠᱮᱜᱼᱟ᱾ ᱢᱮᱱᱠᱷᱟᱱ ᱡᱟᱦᱟᱸᱭ ᱢᱟᱨᱣᱟᱲᱤ ᱤᱫᱤ ᱠᱮᱜᱼᱟᱭ, ᱵᱟᱠᱷᱟᱱ ᱡᱟᱦᱟᱸᱭ ᱫᱚᱠᱟᱱᱮ ᱤᱫᱤ ᱠᱮᱜᱼᱟ, ᱩᱱᱤ ᱫᱚᱠᱟᱱ ᱢᱟᱛᱚ 5000 ᱯᱩᱭᱥᱟᱹ ᱢᱟᱭ ᱞᱟᱵᱷ ᱠᱮᱫ ᱜᱮᱭᱟ, ᱢᱮᱱᱠᱷᱟᱱ ᱟᱵᱚᱭᱤᱡ ᱡᱟᱦᱟᱸᱭ ᱞᱟᱵᱷ ᱠᱮᱜᱼᱟᱭ, ᱟᱫᱚ ᱥᱚᱢᱟᱡᱽ ᱨᱮᱱᱟᱜ ᱠᱟᱹᱢᱤ ᱨᱮᱫᱚ ᱚᱠᱟᱨᱮ ᱞᱟᱹᱠᱛᱤ ᱫᱚ ᱦᱮᱡ ᱮᱱᱟ? ᱱᱚᱜᱼᱚ ᱱᱚᱝᱠᱟ ᱜᱮ ᱟᱹᱰᱤ ᱜᱟᱱ ᱡᱮ ᱞᱩᱜᱽᱲᱤ ᱞᱟᱯᱚ ᱦᱚᱸ, ᱡᱮᱢᱛᱤ ᱜᱚᱡ ᱜᱩᱨ ᱨᱮ ᱦᱩᱭᱩᱜ ᱠᱟᱱᱟ, ᱡᱟᱦᱟᱸ ᱠᱚ ᱜᱚᱡ ᱮᱱᱟ, ᱜᱩᱨ ᱮᱱᱟᱭ, ᱵᱟᱠᱷᱟᱱ ᱱᱟᱥ ᱮᱱᱟ, ᱵᱟᱠᱷᱟᱱ ᱵᱚᱸᱜᱟ ᱫᱤᱥᱚᱢ ᱮᱱ ᱛᱟᱵᱚᱱᱟ ᱦᱚᱲ, ᱩᱱᱤ ᱴᱷᱮᱱ ᱵᱚᱱ ᱪᱟᱞᱟᱜᱼᱟ᱾ ᱛᱤᱥ ᱦᱚᱸ ᱞᱩᱜᱽᱲᱤ ᱡᱤᱣᱤᱫ ᱨᱮ ᱦᱟᱲᱟᱢ ᱠᱚᱲᱟᱭ ᱛᱟᱦᱮᱱ ᱨᱮ, ᱡᱮ ᱵᱩᱲᱦᱤ ᱛᱟᱦᱮᱱ ᱨᱮ, ᱟᱭᱳ ᱵᱟᱵᱟ ᱦᱤᱥᱟᱹᱵ ᱛᱮ ᱢᱤᱫ ᱵᱮᱲᱟ ᱠᱟᱹᱡ ᱵᱮᱥ ᱡᱚᱢ ᱧᱩ ᱢᱟᱵᱚᱱ ᱮᱢ ᱫᱟᱲᱮᱭᱟᱭ ᱠᱟᱱᱟ, ᱞᱩᱜᱽᱲᱤ ᱞᱟᱯᱚ ᱵᱚᱱ ᱮᱢ ᱫᱟᱲᱮᱭᱟᱭ ᱠᱟᱱᱟ, ᱢᱮᱱᱠᱷᱟᱱ ᱡᱟᱦᱟᱸ ᱦᱤᱞᱳᱜ ᱵᱚᱸᱜᱟ ᱛᱟᱞᱟᱭᱮᱱᱟ, ᱤᱱᱟᱹ ᱡᱮᱛᱮ ᱦᱚᱲ ᱢᱤᱢᱤᱫᱴᱟᱝ ᱞᱩᱜᱽᱲᱤ ᱵᱚᱱ ᱥᱟᱵ ᱠᱮᱫ ᱵᱚᱱ ᱪᱟᱞᱟᱣᱮᱱᱟ, ᱟᱨ ᱚᱱᱟ ᱞᱩᱜᱽᱲᱤ ᱫᱚ ᱡᱚᱛᱚ ᱠᱷᱚᱱ ᱠᱚᱢᱡᱳᱨ ᱦᱩᱭᱩᱜ ᱢᱟ ᱟᱨ ᱥᱚᱥᱛᱟ ᱛᱮ ᱦᱩᱭᱩᱜ ᱢᱟ, ᱪᱮᱫᱟᱜ ᱪᱮ ᱤᱫᱤᱭᱟᱵᱚᱱ ᱠᱷᱟᱹᱞᱤ ᱱᱟᱥᱮᱱᱟᱜ ᱵᱚᱱ ᱫᱟᱯᱟᱞ ᱧᱚᱜ ᱠᱮᱫᱮᱭᱟ ᱟᱨ ᱵᱚᱱ ᱪᱟᱯᱟᱫ ᱜᱤᱰᱤ ᱠᱟᱜᱼᱟ᱾ ᱛᱚ ᱱᱚᱜᱼᱚ ᱱᱚᱣᱟ ᱫᱚ ᱟᱹᱞᱤᱧ ᱫᱚ ᱢᱟᱱᱮ ᱢᱤᱥ ᱢᱮᱱᱮᱡᱢᱮᱱᱴ ᱞᱤᱧ ᱢᱮᱱᱟ, ᱢᱤᱥ ᱮᱠᱥᱯᱮᱱᱥᱮᱥ ᱞᱤᱧ ᱢᱮᱱᱟ, ᱵᱚᱫ ᱠᱷᱚᱨᱪᱚ ᱞᱤᱧ ᱢᱮᱱᱟ᱾ ᱚᱱᱠᱟ ᱟᱠᱟᱨ ᱛᱮ ᱡᱩᱫᱤ ᱜᱤᱫᱽᱨᱟᱹ ᱦᱚᱸᱵᱚᱱ ᱪᱟᱞᱟᱜ ᱠᱟᱱᱟ, ᱜᱤᱫᱽᱨᱟᱹ ᱦᱚᱸ ᱢᱤᱫ ᱫᱷᱟᱣ ᱨᱮᱵᱚᱱ ᱞᱩᱜᱽᱲᱤᱭᱟᱭ ᱠᱟᱱᱟ, ᱡᱮᱢᱛᱤ ᱟᱭᱳ ᱵᱟᱵᱟ ᱞᱩᱜᱽᱲᱤ ᱵᱟᱠᱚ ᱠᱤᱨᱤᱧ ᱫᱟᱲᱮᱭᱟᱜᱼᱟ᱾ ᱛᱚ ᱱᱤᱛᱚᱜ ᱞᱮᱠᱟ ᱦᱤᱥᱟᱹᱵ ᱛᱮ ᱟᱹᱞᱤᱧ ᱫᱚᱞᱤᱧ ᱢᱮᱱᱟ, ᱡᱮᱢᱚᱱ ᱥᱮᱭᱟᱨ ᱱᱤᱛᱚᱜ ᱢᱮᱱᱟᱜ ᱛᱟᱵᱚᱱᱟ, ᱠᱮᱯᱤᱴᱟᱞ ᱤᱱᱵᱷᱮᱥᱴᱢᱮᱱᱴ ᱥᱟᱶᱛᱮ ᱡᱟᱦᱟᱸ ᱥᱮᱭᱟᱨ ᱢᱮᱱᱟᱜᱼᱟ, ᱛᱮᱦᱮᱧ ᱪᱮᱫᱟᱜ ᱡᱟᱦᱟᱸᱭ ᱜᱤᱫᱽᱨᱟᱹ ᱡᱟᱦᱟᱸᱭ ᱦᱤᱡᱩᱜ ᱠᱟᱱ ᱛᱟᱵᱚᱱᱟ, ᱱᱟᱣᱟ ᱯᱮᱲᱟ ᱪᱮ ᱱᱟᱣᱟ ᱜᱤᱫᱽᱨᱟᱹ ᱱᱚᱣᱟ ᱟᱵᱚ ᱥᱳᱥᱟᱭᱴᱤ ᱨᱮ ᱢᱮᱥᱟᱜ ᱠᱟᱱᱟ, ᱩᱱᱤ ᱞᱟᱹᱜᱤᱫ ᱪᱮᱫᱟᱜ ᱥᱮᱭᱟᱨ ᱜᱮ ᱵᱟᱵᱚᱱ ᱠᱤᱨᱤᱧᱟ? ᱡᱩᱢᱤᱫ ᱨᱮᱱᱟᱜ ᱡᱮ ᱥᱮᱭᱟᱨ ᱪᱮᱫᱟᱜ ᱵᱟᱵᱚᱱ ᱠᱤᱨᱤᱧᱟ ᱛᱮ ᱵᱟᱵᱚᱱ ᱫᱚᱦᱚᱭᱟ? ᱱᱚᱣᱟ ᱢᱟ ᱡᱟᱦᱟᱸ ᱞᱮᱠᱟ ᱜᱚᱢᱠᱮ ᱛᱟᱹᱠᱤᱱ, ᱦᱟᱸᱥᱫᱟ ᱜᱚᱢᱠᱮ ᱡᱟᱦᱟᱸ ᱞᱮᱠᱟ ᱠᱤᱱ ᱞᱟᱹᱭ ᱠᱮᱜᱼᱟ, ᱢᱟᱱᱮ ᱚᱱᱟ ᱢᱟ ᱡᱚᱱᱢᱚ ᱡᱚᱱᱢᱟᱱᱛᱚᱨ ᱨᱮᱱᱟᱜ ᱠᱟᱛᱷᱟ ᱠᱟᱱᱟ᱾ ᱛᱮᱦᱮᱧ ᱠᱳᱢᱯᱟᱱᱤ ᱵᱮᱱᱟᱣ ᱠᱟᱱᱟ ᱵᱟᱦᱟᱫᱩᱨ ᱜᱚᱢᱠᱮ ᱛᱟᱹᱠᱤᱱᱟᱜ ᱫᱚ ᱵᱟᱝ ᱠᱟᱱᱟ, ᱡᱮ ᱩᱱᱠᱤᱱ ᱡᱤᱵᱚᱱ ᱵᱷᱳᱨ ᱨᱮᱱᱟᱜ ᱠᱟᱛᱷᱟ ᱵᱟᱝ ᱠᱟᱱᱟ, ᱯᱤᱲᱦᱤ ᱫᱚᱨ ᱯᱤᱲᱦᱤ᱾ ᱛᱮᱦᱮᱧ ᱢᱤᱫᱴᱟᱝ 500 ᱴᱟᱠᱟ ᱥᱮᱭᱟᱨ ᱤᱱᱵᱷᱮᱥᱴᱢᱮᱱᱴ ᱵᱚᱱ ᱢᱮᱱᱮᱫᱼᱟ, ᱢᱤᱫ ᱫᱷᱟᱣ 100 ᱴᱟᱠᱟ ᱨᱮᱱᱟᱜ ᱢᱤᱫᱴᱟᱝ ᱥᱮᱭᱟᱨ ᱫᱟᱢ, ᱠᱤᱱᱛᱩ ᱥᱚᱢᱚᱭ ᱦᱤᱡᱩᱜᱼᱟ ᱢᱤᱫᱴᱟᱝ ᱥᱮᱭᱟᱨ ᱨᱮᱱᱟᱜ ᱫᱟᱢ 5000 ᱴᱟᱠᱟ ᱦᱩᱭᱩᱜᱼᱟ᱾ ᱛᱚ ᱚᱱᱟ ᱤᱫᱤ ᱠᱟᱛᱮ ᱩᱱ ᱡᱚᱠᱷᱚᱡ ᱡᱟᱦᱟᱸ ᱛᱮᱦᱮᱧ ᱵᱚᱱ ᱤᱱᱵᱷᱮᱥᱴ ᱟᱠᱟᱫᱟ, 25 ᱵᱚᱪᱷᱚᱨ ᱯᱚᱨᱮ ᱚᱱᱟ ᱨᱮᱱᱟᱜ ᱰᱤᱵᱤᱰᱮᱱᱰ ᱢᱟᱵᱚᱱ ᱧᱟᱢᱮᱫ ᱜᱮᱭᱟ, ᱚᱱᱟ ᱨᱮᱱᱟᱜ ᱡᱟᱦᱟᱸ ᱱᱟᱦᱟᱜ ᱥᱮᱭᱟᱨ ᱵᱷᱮᱞᱩ ᱡᱟᱦᱟᱸ ᱵᱟᱲᱦᱟᱜ ᱠᱟᱱ ᱛᱟᱵᱚᱱᱟ, ᱚᱱᱟ ᱤᱫᱤ ᱠᱟᱛᱮ ᱫᱚᱨᱠᱟᱨ ᱯᱟᱲᱟᱜ ᱠᱷᱟᱱ ᱟᱵᱚ ᱥᱮᱭᱟᱨ ᱢᱟᱨᱠᱮᱴ ᱨᱮ ᱟᱵᱚ ᱪᱮᱫ ᱠᱚ ᱢᱮᱱᱟ, ᱱᱤᱯᱴᱤ ᱨᱮ ᱵᱟᱠᱷᱟᱱ ᱥᱮᱱᱥᱮᱠᱥ ᱨᱮ ᱟᱵᱚ ᱵᱚᱱ ᱨᱮᱡᱤᱥᱴᱨᱮᱥᱚᱱ ᱫᱟᱲᱮᱭᱟᱜᱼᱟ᱾ ᱚᱸᱰᱮ ᱠᱷᱚᱱᱟᱜ ᱦᱚᱸ ᱟᱵᱚ ᱥᱮᱭᱟᱨ ᱫᱤᱥᱚᱢ ᱦᱚᱲ ᱴᱷᱮᱱ ᱠᱚ ᱮᱢ ᱫᱟᱲᱮᱭᱟᱵᱚᱱᱟ᱾ ᱢᱟᱱᱮ ᱦᱟᱸᱥᱫᱟ ᱜᱚᱢᱠᱮ ᱛᱟᱹᱠᱤᱱᱟᱜ ᱵᱟᱨ ᱵᱟᱨ ᱧᱩᱛᱩᱢ ᱞᱤᱧ ᱞᱟᱹᱭᱮᱜᱼᱟ, ᱡᱮᱢᱚᱱ ᱠᱤ ᱩᱱᱠᱤᱱ ᱠᱤᱱ ᱢᱮᱱ ᱠᱮᱜᱼᱟ ᱡᱮ ᱩᱱᱟᱹᱜ ᱥᱮᱬᱟ ᱦᱚᱲ ᱢᱮᱱᱟᱜ ᱵᱚᱱᱟ, ᱩᱱᱟᱹᱜ ᱡᱟᱭᱜᱟ ᱨᱮ ᱢᱮᱱᱟᱜ ᱵᱚᱱᱟ, ᱢᱟᱨᱠᱮᱴ ᱢᱮᱱᱟᱜ ᱵᱚᱱᱟ, ᱡᱟᱦᱟᱸ ᱦᱤᱞᱳᱜ ᱠᱚ ᱵᱟᱲᱟᱭᱟ ᱡᱮ ᱵᱟᱝ 20 ᱵᱚᱪᱷᱚᱨ ᱦᱩᱭᱱᱟ, 25 ᱵᱚᱪᱷᱚᱨ ᱦᱩᱭᱱᱟ, ᱠᱳᱢᱯᱟᱱᱤ ᱪᱟᱞᱟᱜ ᱠᱟᱱᱟ, ᱟᱨ ᱟᱹᱫᱤᱵᱟᱹᱥᱤ ᱫᱟᱨᱟᱭ ᱛᱮᱜᱮ, ᱟᱹᱫᱤᱵᱟᱹᱥᱤ ᱠᱚ ᱞᱟᱹᱜᱤᱫ ᱜᱮ, ᱟᱹᱫᱤᱵᱟᱹᱥᱤ ᱠᱚᱣᱟᱜ ᱵᱷᱟᱹᱞᱟᱹᱭ ᱞᱟᱹᱜᱤᱫ ᱜᱮ ᱱᱚᱣᱟ ᱠᱳᱢᱯᱟᱱᱤ ᱠᱟᱹᱢᱤ ᱠᱟᱱ ᱛᱟᱵᱚᱱᱟᱭ, ᱮᱱᱠᱷᱟᱱ ᱫᱚ ᱱᱚᱰᱮ ᱫᱚᱵᱚᱱ ᱤᱱᱵᱷᱮᱥᱴ ᱜᱮᱭᱟ, ᱮᱱᱠᱷᱟᱱ ᱤᱱᱵᱷᱮᱥᱴᱢᱮᱱᱴ ᱰᱷᱮᱨᱚᱜᱼᱟ᱾ ᱟᱨ 50 ᱥᱟᱞ ᱵᱷᱤᱛᱨᱤ ᱨᱮᱜᱮ ᱟᱵᱚ ᱫᱚ ᱟᱫᱚ ᱦᱚᱲ ᱞᱟᱹᱞᱟᱹᱭ ᱦᱚᱸ ᱵᱟᱭ ᱦᱩᱭᱩᱜᱼᱟ, ᱰᱳᱱᱮᱥᱚᱱ ᱠᱚᱭ ᱦᱚᱸ ᱵᱟᱭ ᱦᱩᱭᱩᱜᱼᱟ, ᱟᱵᱚ ᱴᱷᱮᱱ ᱴᱟᱠᱟ ᱵᱮᱱᱟᱜᱼᱟ, ᱟᱵᱚ ᱴᱷᱮᱱ ᱴᱟᱠᱟ ᱵᱚᱱ ᱟᱨᱡᱟᱣ ᱫᱟᱲᱮᱭᱟᱜᱼᱟ, ᱟᱞᱜᱟᱛᱮ ᱦᱚᱲ ᱰᱳᱱᱮᱥᱚᱱ ᱠᱚ ᱮᱢᱚᱜᱼᱟ, ᱟᱵᱚᱣᱟᱜ ᱠᱟᱹᱢᱤ ᱦᱚᱨᱟ ᱡᱟᱵᱚᱛᱤᱭᱚ ᱠᱷᱮᱛᱨᱚ ᱨᱮ ᱟᱵᱚ ᱵᱚᱱ ᱞᱟᱦᱟ ᱫᱟᱲᱮᱭᱟᱜᱼᱟ᱾ ᱛᱚ ᱱᱤᱛᱚᱜ ᱨᱮᱱᱟᱜ ᱠᱟᱹᱢᱤ ᱦᱩᱭᱩᱜ ᱠᱟᱱᱟ ᱟᱵᱚ ᱢᱟᱹᱡᱷᱤ ᱢᱟᱯᱟᱧᱡᱤ ᱦᱚᱲ ᱠᱚ ᱴᱨᱮᱱᱤᱝ ᱯᱨᱚᱯᱚᱨᱞᱤ ᱮᱢᱚᱜ ᱫᱚᱨᱠᱟᱨ, ᱢᱳᱴᱤᱵᱷᱮᱴ ᱫᱚᱨᱠᱟᱨ, ᱩᱱᱠᱩ ᱠᱚ ᱢᱟᱫᱽᱫᱷᱚᱢ ᱛᱮ, ᱡᱮᱦᱮᱛᱩ ᱟᱵᱚ ᱟᱹᱛᱩ ᱨᱮᱱ ᱦᱚᱲ ᱠᱟᱱᱟ ᱵᱚᱱ, ᱢᱟᱹᱡᱷᱤ ᱢᱟᱯᱟᱧᱡᱤᱭᱟᱜ ᱠᱟᱛᱷᱟ ᱫᱚ ᱩᱱᱟᱹᱜ ᱞᱚᱜᱚᱱ ᱫᱚ ᱵᱟᱠᱚ ᱜᱤᱰᱤ ᱵᱟᱝ ᱜᱚᱫ ᱠᱟᱜᱼᱟ ᱟᱹᱛᱩ ᱦᱚᱲ ᱫᱚ, ᱪᱮ ᱢᱟᱹᱡᱷᱤ ᱦᱚᱯᱚᱱ ᱠᱚᱫᱚ᱾ ᱚᱱᱠᱟ ᱦᱤᱥᱟᱹᱵ ᱛᱮ ᱱᱤᱛᱚᱜ ᱢᱟᱹᱡᱷᱤ ᱠᱚ ᱣᱟᱨᱰ ᱱᱟᱦᱟᱜ ᱜᱩᱯᱤ ᱞᱤᱧ ᱢᱮᱱ ᱠᱷᱟᱱ ᱦᱟᱸᱜ ᱟᱹᱰᱤ ᱵᱮᱥ ᱴᱷᱤᱠ ᱵᱟᱭ ᱵᱩᱡᱷᱟᱹᱜ ᱠᱟᱱᱟ᱾ ᱮᱱᱦᱚᱸ ᱯᱟᱨᱜᱟᱱᱟ ᱵᱟᱵᱟ ᱛᱟᱹᱠᱤᱱ ᱠᱟᱱᱟ ᱠᱤᱱ ᱢᱟᱹᱡᱷᱤ ᱠᱚᱨᱮᱱ, ᱚᱱᱟ ᱦᱟᱸᱜ ᱟᱹᱰᱤ ᱴᱷᱤᱠ ᱟᱹᱲᱟᱹ ᱵᱟᱹᱞᱤᱧ ᱧᱟᱢ ᱫᱟᱲᱮᱭᱟᱜ ᱠᱟᱱᱟ᱾ ᱡᱟᱦᱟᱸ ᱩᱱᱠᱤᱱ ᱨᱮᱱ ᱟᱹᱭᱩᱨᱤᱭᱟᱹ ᱠᱟᱱᱟ ᱠᱤᱱ, ᱚᱱᱠᱟ ᱦᱤᱥᱟᱹᱵ ᱛᱮ ᱛᱮᱦᱮᱧ ᱡᱩᱫᱤ ᱱᱚᱝᱠᱟᱱ ᱥᱤᱠᱠᱷᱤᱛ ᱥᱤᱭᱟᱱ ᱦᱚᱲ ᱠᱟᱱᱟ ᱠᱤᱱ ᱟᱨ ᱮᱠᱫᱚᱢ ᱯᱨᱩᱵᱷᱮᱱ ᱠᱟᱱᱟ ᱠᱤᱱ, ᱡᱟᱦᱟᱸ ᱨᱮ ᱵᱷᱚᱵᱮᱱᱫᱨᱚ ᱜᱚᱢᱠᱮ ᱛᱟᱹᱠᱤᱱ ᱡᱟᱦᱟᱸᱭ ᱩᱱᱠᱤᱱ ᱫᱚ ᱯᱨᱩᱵᱷ ᱟᱠᱟᱫ ᱠᱤᱱ, ᱟᱹᱠᱤᱱᱟᱜ ᱞᱟᱭᱤᱯᱷ ᱨᱮ ᱚᱱᱟ ᱠᱤᱱ ᱧᱮᱞ ᱦᱚᱪᱚ ᱟᱠᱟᱫ, ᱮᱱᱠᱷᱟᱱ ᱩᱱᱠᱤᱱᱟᱜ ᱧᱮᱞᱛᱮ ᱡᱟᱦᱟᱸᱭ ᱦᱚᱸ ᱵᱟᱠᱚ ᱨᱚᱲ ᱥᱤᱲᱤᱡ ᱫᱟᱲᱮᱭᱟᱜ ᱠᱟᱱᱟ᱾ ᱟᱞᱮ ᱞᱮᱠᱟᱱ ᱦᱚᱲ ᱫᱚ, ᱟᱹᱞᱤᱧ ᱡᱩᱫᱤ ᱞᱤᱧ ᱢᱮᱱᱟ, ᱟᱢ ᱢᱟ ᱪᱟᱹᱠᱨᱤ ᱴᱟᱠᱟᱛᱮ ᱴᱟᱠᱟ ᱛᱟᱢ ᱢᱮᱱᱟᱜᱼᱟ, ᱪᱟᱸᱫᱚ ᱯᱩᱨᱟᱹᱣ ᱞᱮᱱᱠᱷᱟᱱ ᱫᱚᱨᱢᱟᱢ ᱧᱟᱢᱮᱜᱼᱟ, ᱥᱮᱬᱟ ᱥᱮᱬᱟᱢ ᱠᱟᱛᱷᱟᱭᱮᱜᱼᱟ, ᱱᱚᱰᱮ ᱫᱚ ᱟᱢ ᱫᱚ ᱪᱮᱫ? ᱚᱱᱠᱟ ᱦᱚᱸᱠᱚ ᱢᱮᱱ ᱫᱟᱲᱮᱭᱟᱜᱼᱟ, ᱢᱮᱱᱠᱷᱟᱱ ᱟᱹᱠᱤᱱ ᱫᱚ ᱚᱱᱟ ᱠᱟᱛᱷᱟ ᱵᱟᱠᱚ ᱢᱮᱱ ᱫᱟᱲᱮᱭᱟᱜ ᱠᱟᱱᱟ, ᱪᱮᱫᱟᱜ ᱪᱮ ᱟᱹᱠᱤᱱ ᱫᱚ ᱚᱞᱨᱮᱰᱤ ᱯᱨᱩᱵᱷ ᱟᱠᱟᱫ ᱠᱤᱱ᱾ ᱟᱫᱚ ᱢᱳᱴᱤᱵᱷᱮᱥᱚᱱ ᱞᱟᱹᱜᱤᱫ ᱦᱚᱲ ᱦᱚᱸ ᱟᱭᱠᱚᱱ, ᱡᱟᱦᱟᱸ ᱞᱮᱠᱟ ᱦᱟᱸᱥᱫᱟ ᱜᱚᱢᱠᱮ ᱛᱟᱹᱠᱤᱱ ᱢᱮᱱᱟᱜ ᱟᱭᱠᱚᱱ, ᱵᱟᱦᱟᱫᱩᱨ ᱜᱚᱢᱠᱮ ᱛᱟᱹᱠᱤᱱ ᱢᱮᱱᱟᱜ ᱠᱤᱱᱟ, ᱟᱭᱠᱚᱱ ᱠᱟᱱᱟ ᱠᱤᱱ᱾ ᱛᱚ ᱟᱯᱮ ᱠᱚᱫᱚ ᱢᱤᱫᱴᱟᱝ ᱦᱚᱲ ᱠᱚ ᱞᱟᱹᱭ ᱞᱮᱠᱷᱟᱱ ᱟᱸᱡᱚᱢ ᱥᱟᱱᱟ ᱠᱚᱣᱟ, ᱟᱪᱪᱷᱟ, ᱚᱠᱚᱭ ᱠᱟᱱᱟᱢ? ᱟᱨᱮ, ᱟᱨᱮ, ᱦᱚᱸ, ᱵᱟᱹᱧ ᱵᱟᱲᱟᱭᱟ, ᱵᱟᱹᱧ ᱧᱮᱞ ᱟᱠᱟᱫᱟ᱾ ᱠᱨᱤᱥᱱᱟ ᱜᱚᱢᱠᱮ ᱛᱟᱹᱠᱤᱱ ᱢᱟ ᱟᱹᱞᱤᱧ ᱢᱟ ᱧᱮᱞ ᱵᱟᱲᱟ ᱟᱠᱟᱫ ᱞᱤᱧ ᱱᱚᱣᱟ ᱤᱭᱟᱹ ᱠᱚᱨᱮ, ᱥᱳᱥᱟᱞ ᱢᱤᱰᱤᱭᱟ ᱠᱚᱨᱮ ᱜᱮ᱾ ᱛᱮᱦᱮᱧ ᱩᱱᱠᱤᱱ ᱥᱟᱞᱟᱜ ᱧᱟᱯᱟᱢ ᱨᱮᱱᱟᱜ ᱟᱹᱰᱤ ᱫᱟᱣ ᱞᱤᱧ ᱧᱟᱢ ᱠᱮᱜᱼᱟ, ᱵᱟᱠᱷᱟᱱ ᱨᱚᱯᱚᱲ ᱨᱮᱱᱟᱜ ᱠᱤᱪᱷᱩ ᱛᱟᱠ ᱞᱤᱧ ᱧᱟᱢ ᱠᱮᱜᱼᱟ, ᱚᱱᱟᱛᱮ ᱟᱹᱰᱤ ᱨᱟᱹᱥᱠᱟᱹ ᱟᱨ ᱥᱟᱨᱦᱟᱣ᱾ ᱛᱚ ᱢᱟᱹᱡᱷᱤ ᱵᱟᱵᱟ ᱛᱟᱹᱠᱤᱱ ᱴᱷᱮᱱ ᱜᱮ ᱵᱤᱥᱮᱥ ᱟᱨᱫᱟᱥ ᱛᱟᱦᱮᱱ ᱠᱟᱱᱟ᱾ ᱦᱳᱭ, ᱯᱟᱨᱜᱟᱱᱟ ᱵᱟᱵᱟ ᱛᱟᱹᱠᱤᱱ ᱴᱷᱮᱱ ᱜᱮ ᱟᱨᱫᱟᱥ ᱫᱚ ᱛᱟᱦᱮᱱ ᱠᱟᱱᱟ, ᱱᱚᱜᱼᱚ ᱱᱚᱣᱟ ᱠᱚ ᱡᱤᱱᱤᱥ ᱨᱮ ᱟᱵᱚ ᱚᱠᱟᱨᱮ ᱠᱟᱹᱴᱤᱡ ᱠᱟᱹᱴᱤᱡ ᱨᱮ, ᱪᱷᱩᱛ ᱨᱮ, ᱪᱷᱟᱹᱴᱭᱟᱹᱨ ᱨᱮ, ᱮᱢᱟᱱ ᱨᱮ, ᱟᱵᱚ ᱥᱟᱢᱟᱡᱤᱠ ᱨᱤᱛᱤ ᱱᱤᱛᱤ ᱨᱮ ᱟᱵᱚ ᱚᱠᱟ ᱠᱚᱨᱮ ᱵᱚᱫ ᱠᱷᱚᱨᱪᱚ ᱦᱩᱭᱩᱜ ᱠᱟᱱᱟ, ᱵᱮᱢᱚᱛᱞᱚᱵ ᱠᱷᱚᱨᱪᱟ ᱦᱩᱭᱩᱜ ᱠᱟᱱᱟ, ᱚᱱᱟ ᱠᱚ ᱪᱮᱫ ᱞᱮᱠᱟ ᱵᱚᱱ ᱞᱤᱢᱤᱴᱟ ᱟᱨ ᱚᱱᱟ ᱠᱚ ᱵᱷᱟᱹᱜᱤ ᱦᱚᱨ ᱛᱮᱵᱚᱱ ᱟᱹᱜᱩᱭᱟ, ᱥᱤᱥᱴᱮᱢᱮᱴᱤᱠ ᱣᱮ ᱛᱮᱵᱚᱱ ᱟᱹᱜᱩᱭᱟ, ᱟᱨ ᱚᱱᱟ ᱠᱷᱚᱱ ᱯᱷᱟᱭᱫᱟ ᱥᱚᱢᱟᱡᱽ ᱦᱚᱸᱭ ᱯᱷᱟᱭᱫᱟᱜᱼᱟ, ᱡᱟᱦᱟᱸᱭ ᱦᱚᱲ ᱞᱟᱹᱜᱤᱫ ᱵᱚᱱ ᱠᱟᱹᱢᱤ ᱠᱟᱱᱟ ᱩᱱᱤ ᱦᱚᱸᱭ ᱯᱷᱟᱭᱫᱟᱜ ᱢᱟ, ᱥᱟᱹᱨᱤ ᱟᱨ ᱡᱚᱛᱷᱟᱛ ᱞᱮᱠᱟᱱ ᱯᱷᱟᱭᱫᱟ ᱛᱮ ᱯᱷᱟᱭᱫᱟᱜ ᱢᱟ᱾ ᱠᱷᱟᱹᱞᱤ ᱧᱮᱞ ᱡᱚᱝ ᱦᱚᱪᱚ, ᱞᱟᱹᱭ ᱡᱚᱝ ᱦᱚᱪᱚ ᱪᱮ ᱨᱚᱲ ᱵᱟᱲᱟ ᱡᱚᱝ ᱞᱮᱠᱟᱱ ᱯᱷᱟᱭᱫᱟ ᱫᱚ ᱵᱟᱝ ᱠᱟᱛᱮ, ᱢᱤᱫ ᱰᱚᱸᱰᱮᱠ ᱵᱟᱨ ᱰᱚᱸᱰᱮᱠᱟᱜ ᱫᱚ ᱵᱟᱝ, ᱡᱩᱜᱽ ᱡᱩᱜᱽ ᱨᱮᱱᱟᱜ ᱵᱚᱱ ᱩᱭᱦᱟᱹᱨᱚᱜ ᱠᱷᱟᱱ ᱚᱱᱠᱟ ᱦᱤᱥᱟᱹᱵ ᱵᱚᱱ ᱠᱟᱹᱢᱤ ᱢᱟ᱾ ᱢᱟ ᱛᱚᱵᱮ ᱤᱱᱟᱹ ᱠᱚ ᱨᱚᱲ ᱠᱟᱛᱮ ᱟᱹᱞᱤᱧᱟᱜ ᱠᱟᱛᱷᱟ ᱫᱚᱞᱤᱧ ᱛᱚᱯᱟᱜ ᱠᱮᱫᱟ᱾ ᱟᱨ ᱢᱤᱫ ᱫᱷᱟᱣ ᱡᱚᱦᱟᱨ᱾ ᱥᱟᱨᱦᱟᱣ᱾ ᱱᱚᱣᱟ ᱠᱚ ᱤᱫᱤ ᱠᱟᱛᱮ ᱦᱚᱸ ᱪᱟᱨᱪᱟ ᱦᱩᱭ ᱟᱠᱟᱱ ᱜᱮᱭᱟ ᱵᱷᱩᱵᱮᱱᱫᱨᱚ ᱜᱚᱢᱠᱮ ᱛᱟᱹᱠᱤᱱ ᱥᱟᱞᱟᱜ ᱫᱚ᱾ ᱟᱨ ᱱᱚᱣᱟ ᱞᱮᱠᱟᱱᱟᱜ ᱠᱟᱹᱢᱤ ᱦᱚᱨᱟ ᱠᱚᱜᱮ ᱟᱹᱠᱤᱱ ᱦᱚᱸ ᱠᱤᱱ ᱫᱩ ᱫᱮᱞᱟ ᱟᱫ ᱞᱤᱧ ᱜᱮᱭᱟ ᱛᱟᱦᱮᱸᱫ᱾ ᱟᱨ ᱱᱚᱣᱟ ᱞᱮᱠᱟᱱ ᱩᱭᱦᱟᱹᱨ ᱦᱚᱲ ᱠᱟᱱ ᱜᱮᱭᱟ ᱠᱤᱱ᱾ ᱟᱫᱚ ᱡᱟᱦᱟᱸ ᱜᱮ, ᱢᱟ ᱯᱷᱟᱭᱱᱮᱞ ᱮᱱᱠᱷᱟᱡ ᱫᱚ ᱵᱷᱚᱵᱮᱱ ᱜᱚᱢᱠᱮ, ᱟᱹᱵᱤᱱ ᱢᱤᱫᱴᱟᱝ ᱯᱷᱟᱭᱱᱮᱞ ᱜᱮ ᱢᱤᱫᱴᱤᱡ ᱨᱚᱲ ᱠᱟᱛᱮᱫ ᱵᱚᱱ ᱢᱩᱪᱟᱹᱫᱟ᱾ ᱟᱹᱞᱤᱧ ᱦᱚᱸ ᱱᱤᱛᱚᱜ ᱚᱯᱷᱤᱥ ᱠᱷᱚᱡ ᱠᱚ ᱱᱤᱛᱚᱜ ᱵᱟᱨ ᱵᱟᱨ ᱠᱚ ᱯᱷᱳᱱ ᱟᱹᱞᱤᱧ ᱠᱟᱱᱟ, ᱦᱮᱸ ᱪᱮ? ᱢᱟ ᱟᱹᱵᱤᱱ ᱢᱩᱪᱟᱹᱫ ᱠᱟᱛᱮᱫ ᱛᱮᱦᱮᱧᱟᱜ ᱫᱚ, ᱟᱨ ᱟᱹᱰᱤ ᱟᱹᱰᱤ ᱥᱟᱨᱦᱟᱣ, ᱛᱮᱦᱮᱧ ᱵᱤᱱ ᱦᱮᱡ ᱟᱠᱟᱱᱟ, ᱟᱹᱰᱤ ᱪᱮᱦᱨᱟ ᱯᱚᱡᱤᱴᱤᱵᱷ ᱜᱟᱞᱢᱟᱨᱟᱣ ᱦᱩᱭᱮᱱᱟ᱾ ᱟᱨ ᱱᱚᱣᱟ ᱫᱚ ᱛᱟᱵᱚ ᱛᱮᱦᱮᱧ ᱱᱟᱦᱟᱜ ᱨᱮᱠᱚᱨᱰ ᱟᱠᱟᱱᱟ, ᱥᱳᱥᱟᱞ ᱢᱤᱰᱤᱭᱟ ᱨᱮᱵᱚᱱ ᱟᱲᱟᱜᱟ᱾ ᱟᱨ ᱢᱟ ᱟᱹᱵᱤᱱ ᱢᱩᱪᱟᱹᱫ ᱡᱟᱦᱟᱸ ᱜᱮ ᱨᱚᱲ ᱠᱟᱛᱮᱫ ᱛᱮᱦᱮᱧᱟᱜ ᱫᱚᱵᱚᱱ ᱪᱟᱵᱟᱭᱮᱫᱼᱟ᱾ ᱵᱷᱚᱵᱮᱱ ᱜᱚᱢᱠᱮ, ᱟᱹᱵᱤᱱᱟᱜ ᱢᱩᱪᱟᱹᱫ ᱠᱚᱢᱮᱱᱴᱥ ᱠᱟᱛᱮᱫ ᱢᱟ ᱛᱚᱵᱮ ᱵᱚᱱ ᱛᱮᱦᱮᱧ ᱫᱚᱵᱚᱱ ᱢᱩᱪᱟᱹᱫᱟ᱾ ᱡᱟᱦᱟᱸ ᱦᱤᱞᱳᱜ ᱟᱵᱚᱣᱟᱜ ᱯᱩᱭᱥᱟᱹ ᱟᱵᱚ ᱴᱷᱮᱱ ᱜᱮ ᱛᱟᱦᱮᱱᱟ, ᱡᱟᱦᱟᱸ ᱞᱮᱠᱤᱱ ᱵᱤᱡᱽᱱᱮᱥ ᱫᱚ ᱟᱹᱵᱤᱱ ᱡᱩᱫᱤ ᱵᱤᱱ ᱠᱚᱢᱯᱮᱭᱟᱨᱟ, ᱟᱹᱵᱤᱱ ᱵᱤᱡᱽᱱᱮᱥ ᱫᱚ ᱯᱤᱲᱦᱤ ᱫᱟᱨ ᱯᱤᱲᱦᱤ ᱵᱤᱱ ᱴᱨᱟᱱᱥᱯᱷᱟᱨ ᱫᱟᱲᱮᱭᱟᱜᱼᱟ, ᱯᱤᱲᱦᱤ ᱫᱟᱨ ᱯᱤᱲᱦᱤ ᱵᱤᱱ ᱴᱨᱟᱱᱥᱯᱷᱟᱨ ᱫᱟᱲᱮᱭᱟᱜᱼᱟ᱾ ᱟᱫᱚ ᱟᱵᱚ ᱫᱚ ᱚᱱᱮ ᱵᱤᱡᱽᱱᱮᱥ ᱫᱚ ᱵᱟᱝ ᱞᱟᱹᱭ ᱠᱟᱛᱮ ᱱᱚᱠᱨᱤ ᱞᱟᱹᱭ ᱟᱵᱤᱱᱟᱭ, ᱢᱟᱱᱮ ᱱᱚᱠᱚᱨ, ᱢᱟᱱᱮ ᱜᱩᱛᱤᱜ ᱢᱮ, ᱚᱞ ᱯᱟᱲᱦᱟᱣ ᱠᱟᱛᱮᱢ ᱜᱩᱛᱤᱜ ᱢᱮ᱾ ᱟᱫᱚ ᱠᱚᱢᱯᱮᱨᱮᱵᱚᱞ, ᱟᱹᱵᱤᱱ ᱢᱟᱨᱣᱟᱲᱤᱭᱟᱜ ᱵᱤᱱ ᱧᱮᱞᱟ, ᱯᱟᱧᱡᱟᱵᱤᱭᱟᱜ ᱵᱤᱱ ᱧᱮᱞᱟ, ᱢᱩᱥᱚᱞᱢᱟᱱᱟᱜ ᱵᱤᱱ ᱧᱮᱞᱟ, ᱱᱩᱠᱩ ᱫᱚ ᱪᱟᱹᱠᱨᱤ ᱫᱚ ᱰᱷᱮᱨ ᱫᱚ ᱵᱟᱠᱚ ᱪᱟᱹᱠᱨᱤᱭᱟ, ᱱᱩᱠᱩ ᱫᱚᱠᱚ ᱵᱤᱡᱽᱱᱮᱥᱟ᱾ ᱛᱟᱭᱱᱚᱢ ᱱᱚᱣᱟ ᱥᱟᱣᱟᱞ ᱦᱮᱡ ᱮᱱᱟ ᱡᱮ ᱢᱟᱨᱣᱟᱲᱤ, ᱯᱟᱧᱡᱟᱵᱤ ᱟᱨ ᱱᱩᱠᱩ ᱢᱩᱥᱞᱟᱹ ᱪᱮᱫ ᱛᱟᱠᱚ ᱵᱮᱵᱚᱥᱛᱷᱟ ᱢᱮᱱᱟᱜᱼᱟ ᱡᱟᱦᱟᱸ ᱠᱷᱟᱹᱛᱤᱨ ᱛᱮ ᱱᱩᱠᱩ ᱯᱷᱟᱱᱰ ᱠᱚ ᱧᱟᱢᱮᱜᱼᱟ? ᱟᱫᱚ ᱚᱱᱟ ᱟᱹᱰᱤ ᱜᱟᱱ ᱡᱤᱱᱤᱥ ᱞᱤᱧ ᱥᱴᱟᱰᱤ ᱠᱮᱜᱼᱟ, ᱣᱟᱨᱞᱰ ᱵᱮᱝᱠ ᱨᱮᱱᱟᱜ ᱦᱚᱸᱞᱤᱧ ᱧᱮᱞ ᱠᱮᱫᱟ᱾ ᱟᱫᱚ ᱚᱱᱠᱟᱛᱮ ᱧᱟᱢ ᱮᱱᱟ ᱡᱮ ᱣᱟᱨᱞᱰ ᱵᱮᱝᱠ ᱨᱮᱦᱚᱸ ᱢᱮᱱᱟᱜᱼᱟ ᱦᱚᱨ ᱯᱩᱭᱥᱟᱹ ᱦᱟᱛᱟᱣ ᱨᱮᱱᱟᱜ᱾ ᱫᱚᱥᱟᱨ ᱦᱩᱭᱩᱜ ᱠᱟᱱᱟ, ᱟᱹᱵᱤᱱ ᱨᱤᱡᱟᱨᱵᱷ ᱵᱮᱝᱠ ᱨᱮᱱᱟᱜ ᱦᱚᱸ ᱰᱟᱭᱨᱮᱠᱴ ᱢᱮᱱᱟᱜᱼᱟ, ᱱᱩᱭ ᱵᱮᱝᱠ ᱡᱩᱫᱤ ᱵᱟᱭ ᱯᱨᱤᱯᱷᱟᱨ ᱵᱤᱱᱟ᱾ ᱟᱨ ᱛᱮᱥᱟᱨ ᱢᱮᱱᱟᱜᱼᱟ, ᱩᱱᱠᱩ ᱫᱚ ᱡᱟᱠᱟᱛ ᱥᱤᱥᱴᱮᱢ ᱢᱮᱱᱟᱜᱼᱟ, ᱡᱟᱠᱟᱛ᱾ ᱢᱟᱨᱣᱟᱲᱤ ᱠᱚᱠᱚ ᱢᱮᱱᱟ, ᱢᱩᱥᱚᱞᱢᱟᱱ ᱠᱚ ᱭᱟ ᱯᱟᱧᱡᱟᱵᱤ ᱠᱚᱫᱚ ᱡᱟᱠᱟᱛ ᱢᱮᱱᱟᱜᱼᱟ, ᱚᱱᱟ ᱡᱟᱠᱟᱛ ᱨᱮ ᱯᱩᱭᱥᱟᱹ ᱠᱚ ᱡᱚᱢᱟᱭᱟ ᱟᱨ ᱩᱱᱤ ᱡᱟᱠᱟᱛ ᱜᱮ ᱟᱠᱚ ᱜᱮᱨᱮᱱᱴᱟᱨ ᱮ ᱵᱮᱱᱟᱜᱼᱟ᱾ ᱟᱫᱚ ᱟᱵᱚᱨᱮ ᱚᱱᱟ ᱡᱤᱱᱤᱥ ᱜᱮ ᱛᱟᱭᱱᱚᱢ ᱞᱤᱧ ᱠᱩᱞᱤ ᱵᱟᱲᱟ ᱠᱮᱫ ᱠᱚᱣᱟ ᱦᱟᱲᱟᱢ ᱠᱚ, ᱢᱮᱱᱮᱧ ᱟᱵᱚᱣᱟᱜ ᱥᱮᱫᱟᱭ ᱪᱮᱫ ᱵᱮᱵᱚᱥᱛᱷᱟ ᱛᱟᱦᱮᱸ ᱠᱟᱱᱟ ᱡᱟᱦᱟᱸᱛᱮ ᱟᱵᱚᱣᱟᱜ ᱢᱤᱫᱴᱤᱡ ᱟᱨᱛᱷᱤᱠ ᱥᱨᱳᱛ ᱛᱟᱦᱮᱸ ᱠᱟᱱᱟ, ᱫᱟᱲᱮ ᱛᱟᱦᱮᱸ ᱠᱟᱱᱟ᱾ ᱟᱫᱚ ᱩᱱᱠᱩ ᱠᱚ ᱞᱟᱹᱭ ᱠᱮᱫᱟ, ᱵᱟᱝ, ᱟᱵᱚᱣᱟᱜ ᱦᱚᱸ ᱛᱟᱦᱮᱸ ᱠᱟᱱᱟ, ᱢᱤᱫ ᱪᱩᱯᱩᱫ ᱪᱟᱣᱞᱮ ᱫᱚᱦᱚ, ᱚᱱᱟ ᱫᱚ ᱢᱩᱨᱟᱹᱭ ᱠᱚ ᱢᱮᱱᱟ, ᱢᱩᱨᱟᱹᱭ᱾ ᱟᱫᱚ ᱚᱱᱠᱟᱛᱮ ᱛᱟᱭᱱᱚᱢ ᱱᱚᱣᱟ ᱢᱩᱨᱟᱹᱭ ᱵᱟᱞᱟ ᱫᱚ ᱟᱵᱚ ᱱᱚᱛᱮ ᱫᱚ ᱥᱟᱱᱛᱟᱲ ᱫᱚ ᱟᱵᱚ ᱢᱩᱨᱟᱹᱭ ᱵᱚᱱ ᱢᱮᱱᱮᱫᱟ, ᱦᱟᱱᱛᱮ ᱨᱮ ᱜᱚᱸᱰ ᱟᱹᱫᱤᱵᱟᱹᱥᱤ ᱱᱚᱣᱟ ᱫᱚ ᱵᱟᱨᱟᱨ ᱠᱚ ᱢᱮᱱᱟ᱾ ᱟᱫᱚ ᱱᱚᱣᱟ ᱵᱟᱨᱟᱨ ᱥᱤᱥᱴᱮᱢ ᱛᱮ ᱥᱟᱹᱨᱤ ᱜᱮᱞᱤᱧ ᱧᱮᱞ ᱠᱮᱜᱼᱟ, ᱟᱹᱵᱤᱱ ᱡᱩᱫᱤ ᱤᱢᱟᱱᱫᱟᱨᱤ ᱛᱮ ᱟᱵᱚ ᱡᱮᱢᱚᱱ ᱱᱤᱛᱚᱜ ᱟᱡᱟᱜ ᱥᱚᱨᱠᱟᱨ ᱞᱮᱠᱷᱟ ᱦᱤᱥᱟᱹᱵ ᱛᱮ 12 ᱠᱟᱨᱳᱲ ᱟᱹᱫᱤᱢ ᱢᱮᱱᱟᱜ ᱵᱚᱱᱟ, ᱟᱨ ᱱᱤᱛᱚᱜ ᱫᱚ 20 ᱠᱟᱨᱳᱲ ᱵᱚᱱ ᱦᱩᱭᱩᱜ ᱠᱟᱱᱟ ᱢᱚᱴᱟᱢᱩᱴᱤ᱾ ᱡᱩᱫᱤ ᱟᱵᱚ 10 ᱠᱟᱨᱳᱲ ᱦᱚᱸ ᱵᱟᱝᱟ, 2 ᱠᱟᱨᱳᱲ ᱠᱷᱚᱱ ᱜᱮᱵᱚᱱ ᱮᱦᱚᱵᱟ ᱵᱤᱡᱽᱱᱮᱥ, ᱥᱟᱞᱠᱷᱟᱱ ᱢᱩᱨᱢᱩ ᱢᱮᱱ ᱵᱟᱲᱟᱭᱟᱭ ᱱᱚᱣᱟ ᱠᱟᱛᱷᱟ, ᱞᱮᱠᱤᱱ ᱱᱚᱣᱟ ᱵᱟᱭ ᱥᱟᱠᱥᱮᱥᱚᱜ ᱠᱟᱱᱟ᱾ ᱪᱮᱫᱟᱜ ᱥᱮ ᱭᱩᱛᱷ ᱠᱚ ᱱᱚᱣᱟ ᱡᱤᱱᱤᱥ ᱵᱟᱝ ᱠᱚ ᱵᱩᱡᱷᱟᱹᱣ ᱟᱠᱟᱫᱼᱟ᱾ ᱭᱩᱛᱷ ᱠᱚ, ᱚᱞ ᱯᱟᱲᱦᱟᱣ ᱜᱤᱫᱽᱨᱟᱹ ᱱᱚᱣᱟ ᱵᱟᱝ ᱠᱚ ᱵᱩᱡᱷᱟᱹᱣ ᱧᱟᱢᱮᱜᱼᱟ᱾ ᱟᱨ ᱟᱵᱚᱨᱮᱱ ᱡᱟᱦᱟᱸᱭ ᱜᱮ ᱱᱚᱠᱨᱤ ᱯᱮᱥᱟ ᱦᱚᱲ, ᱨᱳᱡᱽᱜᱟᱨ ᱢᱩᱠᱷ ᱦᱚᱲ, ᱡᱮᱛᱮ ᱜᱮ ᱢᱟ ᱱᱟᱦᱟᱜ ᱰᱮᱞᱤ ᱟᱵᱚ 20 ᱴᱟᱠᱟ ᱠᱷᱚᱱ 50 ᱴᱟᱠᱟ ᱵᱚᱱ ᱠᱷᱚᱨᱪᱟ ᱜᱤᱰᱤ ᱠᱟᱜ ᱠᱟᱱᱟ᱾ ᱟᱫᱚ ᱟᱹᱞᱤᱧ ᱫᱚ ᱠᱷᱚᱨᱪᱟ ᱫᱚ ᱵᱟᱹᱞᱤᱧ ᱢᱟᱱᱟᱭᱮᱫ ᱵᱚᱱᱟ, ᱠᱷᱚᱨᱪᱟᱭ ᱢᱟ, ᱞᱮᱠᱤᱱ ᱚᱱᱟ ᱠᱷᱚᱱ ᱰᱮᱞᱤ ᱡᱩᱫᱤ 5 ᱴᱟᱠᱟ ᱜᱮᱢ ᱥᱟᱨᱮᱡᱟ, ᱟᱨ ᱚᱱᱟ ᱡᱩᱫᱤ ᱟᱢᱟᱜ ᱞᱟᱭᱤᱯᱷ ᱞᱟᱹᱜᱤᱫ, ᱟᱢᱟᱜ ᱞᱟᱹᱜᱤᱫ ᱚᱱᱟ ᱡᱩᱫᱤᱢ ᱥᱮᱵᱷᱤᱝᱟ, ᱟᱨ ᱴᱷᱮᱱ ᱤᱭᱩᱱᱟᱭᱤᱴ ᱮᱢ ᱰᱤᱯᱚᱡᱤᱴᱟ, ᱤᱱᱟᱹᱠᱷᱟᱱ ᱚᱱᱟ ᱛᱤᱱ ᱢᱟᱨᱟᱝ ᱯᱷᱟᱱᱰ ᱵᱮᱱᱟᱜᱼᱟ᱾ ᱟᱨ ᱱᱚᱣᱟ ᱯᱷᱟᱱᱰ ᱜᱮ ᱩᱱᱤ ᱡᱩᱫᱤ ᱜᱟᱨᱮᱱᱴᱤ, ᱟᱵᱚ ᱥᱚᱢᱟᱡᱽ ᱨᱮ ᱡᱟᱦᱟᱸ ᱛᱤᱱᱟᱹᱜ ᱜᱮ ᱵᱮᱨᱳᱡᱽᱜᱟᱨ ᱢᱮᱱᱟᱜ ᱠᱚᱣᱟ, ᱡᱟᱦᱟᱸ ᱟᱱᱮᱢᱯᱞᱚᱭᱮᱰ ᱢᱮᱱᱟᱜ ᱠᱚᱣᱟ, ᱱᱩᱠᱩ ᱜᱮ ᱱᱚᱣᱟ ᱨᱳᱡᱽᱜᱟᱨ ᱦᱚᱸᱠᱚ ᱧᱟᱢᱟ᱾ ᱟᱨ ᱚᱱᱟ ᱯᱷᱟᱱᱰ ᱦᱚᱸᱠᱚ ᱧᱟᱢᱟ, ᱟᱨ ᱜᱚᱵᱷᱚᱨᱱᱢᱮᱱᱴ ᱴᱷᱮᱱ ᱟᱵᱚ ᱵᱟᱵᱚᱱ ᱟᱥᱨᱤᱛᱚᱜᱼᱟ, ᱪᱮ ᱵᱮᱝᱠ ᱴᱷᱮᱱ ᱵᱟᱵᱚᱱ ᱟᱥᱨᱤᱛᱚᱜᱼᱟ᱾ ᱛᱟᱭᱱᱚᱢ ᱵᱮᱝᱠ ᱟᱵᱚ ᱵᱚᱱ ᱤᱪᱪᱷᱟᱭᱟ, ᱵᱮᱝᱠ ᱵᱚᱱ ᱫᱩᱲᱩᱵ ᱫᱟᱲᱮᱭᱟᱭᱟ, ᱵᱮᱝᱠ ᱵᱚᱱ ᱚᱸᱰᱮ ᱠᱷᱚᱱ ᱵᱚᱱ ᱞᱟᱜᱟ ᱫᱟᱲᱮᱭᱟᱭᱟ᱾ ᱟᱫᱚ ᱱᱚᱣᱟ ᱠᱮᱯᱟᱥᱤᱴᱤ ᱢᱮᱱᱟᱜᱼᱟ᱾ ᱪᱮᱫᱟᱜ ᱥᱮ ᱢᱮᱱ ᱡᱤᱱᱤᱥ ᱫᱚ, ᱟᱹᱰᱤ ᱢᱟᱨᱟᱝ ᱡᱤᱱᱤᱥ ᱯᱚᱡᱤᱴᱤᱵᱷᱤᱴᱤ ᱫᱚ ᱱᱚᱣᱟ ᱠᱟᱱᱟ ᱡᱮ ᱟᱹᱫᱤᱵᱟᱹᱥᱤ ᱴᱷᱮᱱ ᱫᱚ ᱦᱟᱥᱟ ᱢᱮᱱᱟᱜᱼᱟ, ᱮᱠ, ᱫᱚᱥᱟᱨ ᱢᱮᱱᱟᱜᱼᱟ ᱨᱤᱥᱳᱨᱥ, ᱛᱮᱥᱟᱨ ᱢᱮᱱᱟᱜᱼᱟ ᱢᱟᱨᱠᱮᱴ᱾ ᱛᱤᱱᱟᱹᱜ ᱢᱟᱨᱟᱝ ᱡᱤᱱᱤᱥ, ᱠᱷᱟᱹᱞᱤ ᱠᱮᱵᱚᱞ ᱢᱤᱫᱴᱤᱡ ᱡᱤᱱᱤᱥ ᱵᱟᱹᱱᱩᱜ ᱟᱱᱟᱝ ᱯᱩᱱᱭᱟᱹ ᱨᱮ, ᱚᱱᱟ ᱦᱩᱭᱩᱜ ᱠᱟᱱᱟ ᱢᱚᱱᱤᱴᱟᱨᱤ, ᱢᱟᱱᱮ ᱤᱠᱳᱱᱚᱢᱤᱠ ᱯᱷᱟᱱᱰ ᱛᱟᱵᱚᱱ ᱵᱟᱹᱱᱩᱜ ᱟᱱᱟ᱾ ᱱᱚᱣᱟ ᱨᱤᱥᱳᱨᱥ ᱢᱤᱫᱴᱤᱡ ᱛᱟᱵᱚᱱ ᱵᱟᱹᱱᱩᱜ ᱟᱱᱟ᱾ ᱯᱮᱭᱟ ᱡᱤᱱᱤᱥ ᱟᱵᱚ ᱴᱷᱮᱱ ᱟᱹᱰᱤ ᱯᱚᱡᱤᱴᱤᱵᱷᱤᱴᱤ ᱡᱤᱱᱤᱥ ᱢᱮᱱᱟᱜᱼᱟ᱾ ᱟᱫᱚ ᱚᱱᱟ ᱯᱚᱡᱤᱴᱤᱵᱷᱤᱴᱤ ᱟᱵᱚ ᱵᱟᱝᱵᱚᱱ ᱵᱤᱪᱟᱹᱨ ᱢᱤᱫ ᱟᱠᱟᱫ ᱠᱷᱟᱹᱛᱤᱨ ᱛᱮ ᱚᱱᱟ ᱴᱷᱤᱠᱟᱹ ᱵᱟᱵᱚᱱ ᱴᱷᱤᱠᱟᱹ ᱫᱟᱲᱮᱭᱟᱜ ᱠᱟᱱᱟ, ᱦᱟᱹᱛᱤ ᱞᱮᱠᱟ᱾ ᱟᱫᱚ ᱚᱱᱟ ᱡᱤᱱᱤᱥ ᱜᱮ ᱦᱩᱱᱟᱹᱝ ᱟᱵᱚ ᱡᱩᱫᱤ ᱥᱟᱱᱟᱢ ᱠᱚ ᱜᱚᱴᱟ ᱥᱮᱫ ᱵᱚᱱ ᱪᱮᱥᱴᱟᱭᱮᱫᱼᱟ, ᱠᱤᱱᱛᱩ ᱡᱟᱦᱟᱱᱟᱜ ᱟᱵᱚ ᱵᱚᱱ ᱵᱤᱡᱽᱱᱮᱥ ᱵᱟᱲᱟᱭᱮᱫᱼᱟ, ᱟᱹᱞᱤᱧ ᱦᱚᱸ ᱵᱤᱡᱽᱱᱮᱥ ᱨᱮ ᱠᱟᱹᱡ ᱞᱤᱧ ᱠᱷᱚᱡᱟ ᱧᱚᱜ ᱟᱠᱟᱱᱟ, ᱟᱫᱚ ᱚᱱᱟᱛᱮ ᱵᱤᱡᱽᱱᱮᱥ ᱞᱤᱧ ᱯᱨᱤᱯᱷᱟᱨᱟ᱾ ᱟᱨ ᱜᱤᱫᱽᱨᱟᱹ ᱦᱚᱸᱞᱤᱧ ᱞᱟᱹᱭ ᱟᱹᱠᱤᱱᱟ ᱡᱮ ᱚᱞ ᱯᱟᱲᱦᱟᱣ ᱫᱚ ᱚᱞ ᱯᱟᱲᱦᱟᱜ ᱯᱮ, ᱞᱮᱠᱤᱱ ᱱᱚᱠᱨᱤ ᱟᱥᱟ ᱛᱮᱫᱚ ᱟᱞᱚᱯᱮ ᱚᱞ ᱯᱟᱲᱦᱟᱜᱼᱟ᱾ ᱡᱮ ᱤᱧ ᱢᱤᱫᱴᱤᱡ ᱱᱚᱝᱠᱟᱱ ᱥᱚᱯᱷᱚᱞ ᱵᱤᱡᱽᱱᱮᱥᱢᱮᱱ ᱤᱧ ᱵᱮᱱᱟᱣᱟ, ᱛᱟᱠᱤ ᱤᱧ ᱯᱤᱲᱦᱤ ᱫᱟᱨ ᱯᱤᱲᱦᱤ ᱟᱨ ᱤᱧ ᱢᱤᱫ ᱫᱤᱱ ᱨᱮ ᱠᱚᱢ ᱥᱮ ᱠᱚᱢ 20-30 ᱦᱟᱡᱟᱨ ᱠᱟᱢᱟᱣ ᱨᱮᱱᱟᱜ, 50 ᱦᱟᱡᱟᱨ, 1 ᱞᱟᱠᱷ ᱠᱟᱢᱟᱣ ᱨᱮᱱᱟᱜ ᱤᱧ ᱚᱱᱟ ᱠᱮᱯᱮᱵᱚᱞ ᱤᱧ ᱵᱮᱱᱟᱜ ᱢᱟ᱾ ᱟᱨ ᱵᱟᱠᱷᱟᱱ ᱥᱚᱢᱟᱡᱽ ᱟᱹᱵᱤᱱ ᱱᱤᱛᱚᱜᱟᱜ ᱡᱩᱜᱽ ᱨᱮ ᱛᱤᱱᱟᱹᱜ ᱴᱟᱯᱷᱚᱜ ᱠᱟᱱᱟ, ᱠᱷᱚᱨᱪᱟ ᱛᱤᱱᱟᱹᱜ ᱵᱟᱲᱦᱟᱜ ᱠᱟᱱᱟ᱾ ᱟᱨ ᱛᱮᱦᱮᱧ ᱡᱩᱫᱤ ᱟᱹᱵᱤᱱ ᱨᱳᱡᱽᱜᱟᱨ ᱟᱹᱵᱤᱱ, ᱱᱚᱠᱨᱤ ᱟᱹᱵᱤᱱ, ᱱᱚᱠᱨᱤ ᱟᱹᱵᱤᱱ ᱛᱤᱱᱟᱹᱜ ᱵᱤᱱ ᱯᱮᱢᱮᱱᱴ ᱵᱤᱱ ᱧᱟᱢᱟ? ᱢᱩᱥᱠᱤᱞ ᱛᱮ 60 ᱦᱟᱡᱟᱨ, 70 ᱦᱟᱡᱟᱨ ᱞᱤᱢᱤᱴ ᱨᱮᱵᱤᱱ ᱧᱟᱢᱟ᱾ ᱟᱫᱚ ᱚᱱᱟ ᱠᱷᱚᱱ ᱱᱚᱣᱟ ᱵᱤᱡᱽᱱᱮᱥ ᱫᱚ ᱟᱱᱞᱤᱢᱤᱴ ᱠᱟᱱᱟ᱾ ᱵᱩᱡᱷᱟᱹᱣ ᱵᱤᱱ, ᱪᱷᱟᱹᱛᱤᱠ ᱠᱚ ᱢᱮᱱᱟᱜ ᱠᱚᱣᱟ, 4 ᱠᱟᱴᱷᱟ ᱦᱚᱸ ᱵᱟᱹᱱᱩᱜ ᱛᱟᱠᱚᱣᱟ ᱦᱟᱥᱟ, 4 ᱠᱟᱴᱷᱟ ᱦᱟᱥᱟ ᱦᱚᱸ ᱵᱟᱹᱱᱩᱜ ᱟᱱᱟ, ᱚᱸᱰᱮ ᱜᱮ ᱫᱚᱠᱟᱱ ᱟᱠᱟᱫ ᱢᱤᱫ ᱠᱚᱬ ᱨᱮ, ᱟᱨ ᱚᱸᱰᱮ ᱜᱮᱠᱚ ᱛᱟᱦᱮᱱ ᱠᱟᱱᱟ ᱯᱚᱨᱤᱵᱟᱨ᱾ ᱟᱨ ᱟᱵᱚ ᱠᱷᱚᱱ ᱵᱮᱥ ᱠᱚ ᱯᱩᱭᱥᱟᱹ ᱠᱚ ᱠᱟᱢᱟᱣᱮᱫᱼᱟ ᱱᱚᱠᱨᱤ ᱣᱟᱞᱟ ᱠᱷᱚᱱ, ᱟᱨ ᱵᱮᱥ ᱥᱴᱮᱴᱟᱥ ᱟᱨ ᱵᱮᱥ ᱩᱱᱠᱩᱣᱟᱜ ᱛᱟᱠᱚ ᱨᱟᱦᱟᱱ ᱥᱟᱦᱟᱱ ᱟᱨ ᱯᱷᱮᱢᱮᱞᱤ ᱩᱱᱠᱩᱣᱟᱜ ᱡᱟᱦᱟᱸ ᱜᱮ ᱦᱚᱨᱚᱜ ᱵᱟᱸᱫᱮ ᱮᱢᱟᱱ ᱛᱮᱭᱟᱜ ᱡᱚᱢ ᱧᱩ ᱟᱵᱚᱣᱟᱜ ᱠᱷᱚᱱ ᱵᱮᱥ ᱥᱴᱮᱱᱰᱟᱨᱰ ᱠᱚ ᱡᱚᱢᱟ᱾ ᱛᱚ ᱤᱱᱟᱹ ᱠᱷᱟᱱ ᱠᱚᱢᱯᱮᱭᱟᱨ ᱵᱤᱱ ᱡᱮ ᱟᱵᱚ ᱫᱚ ᱢᱟᱱᱮ 3 ᱢᱟᱹᱦᱱᱟᱹ ᱵᱚᱱ ᱠᱷᱟᱴᱟᱜᱼᱟ, ᱞᱮᱠᱤᱱ 30 ᱢᱤᱱᱤᱴ ᱟᱜ ᱵᱟᱵᱚᱱ ᱠᱟᱹᱢᱤᱭᱟ᱾ ᱤᱱᱟᱹ ᱠᱷᱟᱱ ᱚᱠᱟ ᱠᱷᱚᱱ ᱵᱤᱱ ᱞᱟᱦᱟᱜᱼᱟ? ᱟᱫᱚ ᱟᱹᱞᱤᱧ ᱫᱚ ᱚᱱᱟ ᱛᱮᱞᱤᱧ ᱢᱮᱱᱮᱫᱼᱟ, ᱟᱨ 3 ᱢᱟᱹᱦᱱᱟᱹ ᱟᱜ ᱦᱚᱸᱵᱚᱱ ᱠᱟᱹᱢᱤᱭᱟ ᱟᱨ 30 ᱢᱤᱱᱤᱴ ᱟᱜ ᱦᱚᱸᱵᱚᱱ ᱠᱟᱹᱢᱤᱭᱟ᱾ ᱪᱤᱠᱟ ᱵᱟᱵᱚᱱ ᱠᱤᱥᱟᱹᱬᱚᱜᱼᱟ? ᱦᱟᱥᱟ ᱢᱟ ᱢᱮᱱᱟᱜ ᱜᱮᱭᱟ, ᱨᱤᱥᱳᱨᱥ ᱢᱮᱱᱟᱜ ᱜᱮᱭᱟ, ᱢᱟᱨᱠᱮᱴ ᱟᱵᱚ ᱠᱟᱱᱟ ᱵᱚᱱ᱾ ᱠᱮᱵᱚᱞ ᱚᱱᱟ ᱥᱚᱪ ᱩᱭᱦᱟᱹᱨ ᱛᱮᱫ ᱵᱚᱫᱚᱞ ᱦᱩᱭᱩᱜᱼᱟ, ᱢᱟᱱᱮ ᱦᱟᱸᱰᱮ ᱠᱷᱚᱱ ᱱᱟᱛᱮ ᱦᱤᱡᱩᱜ ᱢᱮ, ᱤᱱᱟᱹᱜ ᱜᱮ ᱠᱷᱟᱹᱞᱤ ᱥᱴᱟᱭᱤᱞ ᱛᱮᱫ ᱪᱮᱧᱡᱽ ᱦᱩᱭᱩᱜᱼᱟ᱾ ᱥᱴᱟᱭᱤᱞ ᱜᱮᱵᱚᱱ ᱪᱮᱧᱡᱽ ᱠᱮᱫ ᱠᱷᱟᱱ ᱜᱮ ᱟᱵᱚ ᱱᱩᱠᱩ ᱪᱷᱟᱹᱛᱤᱠ ᱠᱮ ᱥᱟᱶ ᱛᱟᱯᱟᱢ ᱦᱚᱸ ᱵᱟᱭ ᱦᱩᱭᱩᱜᱼᱟ, ᱫᱟᱯᱟᱞ ᱦᱚᱸ ᱵᱟᱭ ᱦᱩᱭᱩᱜᱼᱟ, ᱪᱮᱫ ᱦᱚᱸ ᱵᱟᱭ ᱪᱤᱠᱟ ᱦᱩᱭᱩᱜᱼᱟ᱾ ᱢᱟ ᱠᱚᱞ ᱠᱩᱞᱤ ᱛᱮᱜᱮ ᱱᱩᱠᱩ ᱵᱚᱱ ᱦᱟᱨᱟᱣ ᱠᱚᱣᱟ ᱟᱨ ᱵᱚᱱ ᱡᱤᱛᱠᱟᱹᱨᱚᱜᱼᱟ, ᱟᱨ ᱵᱚᱱ ᱠᱤᱥᱟᱹᱬᱚᱜ ᱨᱮᱱᱟᱜ ᱫᱚ ᱟᱹᱰᱤ ᱟᱞᱜᱟ ᱜᱮᱭᱟ᱾ ᱧᱮᱞ ᱧᱟᱢ ᱟᱠᱟᱫ ᱞᱤᱧ ᱟᱹᱞᱤᱧ ᱫᱚ ᱚᱱᱟ ᱢᱟᱱᱮ ᱜᱟᱱᱚᱜ ᱠᱟᱱᱟ, ᱠᱮᱵᱚᱞ ᱟᱵᱚ ᱵᱟᱵᱚᱱ ᱮᱦᱚᱵᱮᱜᱼᱟ᱾ ᱮᱦᱚᱵᱟᱵᱚᱱ ᱟᱨ ᱦᱚᱲ ᱵᱚᱱ ᱯᱨᱮᱨᱤᱛ ᱠᱚᱣᱟ᱾ ᱯᱟᱹᱛᱭᱟᱹᱣ ᱢᱮᱱᱟᱜᱼᱟ᱾ ᱟᱨ 1 ᱠᱷᱚᱱ 2 ᱥᱟᱞ ᱵᱷᱤᱛᱨᱤ ᱛᱮ ᱟᱵᱚ ᱵᱚᱱ ᱥᱴᱮᱱᱰ ᱫᱟᱲᱮᱭᱟᱜᱼᱟ, ᱥᱴᱮᱱᱰ ᱟᱵᱚᱱ᱾ ᱟᱨ ᱥᱴᱮᱱᱰ ᱴᱷᱤᱠ ᱟᱠᱟᱱᱟ᱾ ᱟᱹᱞᱤᱧ ᱦᱚᱸ ᱡᱟᱦᱟᱸ ᱞᱮᱠᱟ ᱵᱤᱱ ᱞᱟᱹᱭᱫᱟ, ᱱᱚᱜᱼᱚᱭ ᱟᱞᱮ ᱚᱱᱟ ᱢᱤᱫᱴᱤᱡ ᱯᱩᱨᱟᱹ ᱵᱷᱟᱨᱚᱛ ᱡᱟᱠᱟᱛ ᱨᱮ ᱤᱭᱩᱱᱟᱭᱴᱮᱰ ᱴᱨᱟᱭᱤᱵᱥ ᱜᱚᱸᱰᱣᱟᱱᱟ ᱮᱥᱳᱥᱤᱭᱮᱥᱚᱱ, ᱠᱚᱭᱛᱩᱞ ᱣᱮᱞᱛᱷ ᱴᱨᱮᱰᱤᱝ ᱞᱤᱢᱤᱴᱮᱰ, ᱯᱟᱵᱽᱞᱤᱠ ᱞᱤᱢᱤᱴᱮᱰ ᱱᱟᱦᱟᱜ ᱵᱮᱱᱟᱣ ᱟᱠᱟᱱᱟ ᱠᱳᱢᱯᱟᱱᱤ, ᱯᱮᱭᱟ ᱠᱳᱢᱯᱟᱱᱤ᱾ ᱱᱤᱛᱚᱜ ᱵᱮᱝᱠ ᱵᱮᱱᱟᱣ ᱨᱮᱱᱟᱜ ᱪᱟᱞᱟᱜ ᱠᱟᱱᱟ᱾ ᱚᱱᱟ ᱥᱤᱠᱩᱨᱤᱴᱤ ᱤᱭᱟᱹ ᱡᱩᱫᱤ ᱯᱷᱟᱭᱱᱮᱞ ᱞᱮᱱᱠᱷᱟᱱ ᱟᱵᱚᱣᱟᱜ ᱦᱚᱸ ᱡᱮᱛᱮ ᱠᱷᱚᱱ ᱢᱟᱨᱟᱝ ᱵᱮᱝᱠ ᱦᱩᱭ ᱫᱟᱲᱮᱭᱟᱜᱼᱟ, ᱱᱚᱝᱠᱟ ᱱᱟᱦᱟᱜ ᱠᱩᱠᱢᱩ ᱪᱟᱞᱟᱜ ᱠᱟᱱᱟ᱾ ᱟᱫᱚ ᱯᱮᱭᱟ ᱠᱳᱢᱯᱟᱱᱤ ᱦᱩᱭ ᱨᱮᱰᱤ ᱟᱠᱟᱱᱟ᱾ ᱛᱮᱦᱮᱧ ᱢᱤᱫᱴᱤᱡ ᱞᱤᱧ ᱯᱳᱥᱴ ᱟᱠᱟᱫ ᱱᱟᱦᱟᱜ, ᱧᱮᱞ ᱢᱟ, ᱡᱮ ᱚᱱᱮ ᱟᱵᱚ ᱦᱚᱸ ᱥᱩᱯᱟᱨ ᱢᱟᱨᱠᱮᱴ ᱨᱮᱵᱚᱱ ᱟᱬᱜᱚᱭᱮᱱᱟ ᱟᱨ ᱟᱵᱚ ᱦᱚᱸ ᱡᱮᱛᱮ ᱞᱮᱠᱟᱱᱟᱜ ᱥᱟᱢᱟᱱ ᱱᱟᱦᱟᱜ ᱵᱚᱱ ᱠᱤᱨᱤᱧ ᱟᱹᱠᱷᱨᱤᱧᱟ ᱚᱱᱟ ᱢᱟᱨᱠᱮᱴ ᱠᱷᱚᱱ᱾ ᱟᱫᱚ ᱡᱮᱛᱮ ᱥᱴᱮᱴ ᱨᱮ, ᱡᱮᱛᱮ ᱰᱤᱥᱴᱨᱤᱠᱴ ᱨᱮ ᱱᱚᱣᱟ ᱠᱷᱩᱞᱟᱹᱣ ᱨᱮᱱᱟᱜ ᱱᱟᱦᱟᱜ ᱭᱳᱡᱽᱱᱟ ᱪᱟᱞᱟᱜ ᱠᱟᱱᱟ᱾ ᱡᱟᱦᱟᱸ ᱞᱮᱠᱟ ᱯᱷᱟᱱᱰᱤᱝ ᱮᱨᱟᱭᱤᱡᱽ ᱤᱫᱤᱜᱼᱟ, ᱠᱮᱴᱮᱡ ᱤᱫᱤᱜᱼᱟ ᱵᱚᱱ, ᱚᱱᱠᱟ ᱜᱮ ᱠᱚᱲᱟ ᱵᱚᱱ ᱞᱟᱦᱟ ᱤᱫᱤ ᱠᱚᱣᱟ᱾ ᱱᱤᱛᱚᱜ ᱮᱯᱚᱭᱮᱱᱴᱢᱮᱱᱴ ᱪᱟᱞᱟᱜ ᱠᱟᱱᱟ ᱱᱟᱦᱟᱜ᱾ ᱟᱫᱚ ᱟᱹᱞᱤᱧ ᱢᱟ ᱱᱟᱦᱟᱜ ᱱᱤᱭᱟᱹ ᱵᱟᱹᱞᱤᱧ ᱟᱸᱡᱚᱢ ᱟᱠᱟᱫ, ᱢᱟᱲᱟᱝ ᱪᱮᱫ ᱠᱚᱯᱮ ᱜᱟᱞᱚᱪ ᱠᱮᱜᱼᱟ, ᱪᱮᱫ ᱠᱚᱪᱚ ᱞᱤᱧ ᱞᱟᱹᱭᱟᱫ ᱯᱮᱭᱟ᱾ ᱦᱳᱭ ᱛᱟᱵᱚᱱ᱾ ᱟᱪᱪᱷᱟ, ᱵᱟᱝᱟ, ᱴᱷᱤᱠ ᱜᱮᱭᱟ, ᱟᱹᱰᱤ ᱱᱟᱯᱟᱭ᱾ ᱟᱨ ᱛᱮᱦᱮᱧᱟᱜ ᱡᱟᱦᱟᱸ ᱥᱟᱛᱟᱢ ᱪᱮᱛᱟᱱ ᱨᱮ ᱱᱟᱥᱮᱱᱟᱜ ᱟᱹᱵᱤᱱᱟᱜ ᱠᱚᱢᱮᱱᱴᱥ ᱵᱚᱱ ᱤᱭᱟᱹᱭᱟ, ᱴᱟᱭᱤᱢ ᱦᱚᱸ ᱛᱟᱵᱚ ᱦᱩᱭ ᱴᱷᱤᱠ ᱟᱠᱟᱱᱟ᱾ ᱟᱨ ᱥᱟᱛᱟᱢ ᱫᱚ ᱛᱮᱦᱮᱧᱟᱜ ᱫᱚ ᱛᱟᱦᱮᱸ ᱠᱟᱱᱟ, ᱱᱚᱜᱼᱚᱭ ᱠᱟᱛᱷᱟ ᱫᱚ ᱟᱵᱚ ᱫᱚ ᱥᱟᱶᱛᱟ ᱞᱟᱦᱟᱱᱛᱤ ᱞᱟᱹᱜᱤᱫ ᱵᱚᱱ ᱠᱟᱹᱢᱤ ᱠᱟᱱᱟ᱾ ᱪᱮ ᱵᱚᱱ ᱛᱮᱦᱮᱧ ᱦᱚᱸ ᱱᱤᱛᱚᱜ ᱡᱟᱦᱟᱸ ᱛᱤᱱᱟᱹᱜ ᱠᱟᱛᱷᱟ ᱵᱤᱱ ᱢᱮᱱ ᱠᱮᱜᱼᱟ, ᱥᱟᱶᱛᱟ ᱤᱫᱤ ᱠᱟᱛᱮᱫ ᱜᱮ ᱟᱵᱚ ᱰᱮᱵᱷᱞᱚᱯ ᱨᱮᱱᱟᱜ ᱠᱟᱛᱷᱟ ᱵᱤᱱ ᱢᱮᱱ ᱠᱮᱜᱼᱟ᱾ ᱛᱚ ᱟᱵᱚ ᱥᱟᱶᱛᱟ ᱰᱮᱵᱷᱞᱚᱯ ᱞᱟᱹᱜᱤᱫ ᱪᱮ ᱥᱟᱶᱛᱟ ᱨᱮ ᱠᱟᱹᱢᱤ ᱞᱟᱹᱜᱤᱫ ᱟᱵᱚᱣᱟᱜ ᱥᱳᱨᱥ, ᱢᱟᱱᱮ ᱪᱮ ᱠᱟᱹᱣᱰᱤ ᱱᱤᱛᱤ ᱤᱫᱤ ᱠᱟᱛᱮᱫ ᱛᱮᱦᱮᱧᱟᱜ ᱴᱚᱯᱤᱠ ᱛᱟᱦᱮᱸ ᱠᱟᱱᱟ᱾ ᱥᱟᱶᱛᱟ ᱨᱮ ᱪᱮᱫ ᱞᱮᱠᱟ ᱟᱵᱚ ᱮᱡᱩᱠᱮᱥᱚᱱ ᱦᱚᱸ ᱰᱮᱵᱷᱞᱚᱯ ᱦᱩᱭ ᱟᱵᱚᱱᱟ, ᱟᱨ ᱫᱤᱠᱩ ᱥᱟᱶᱛᱟ ᱞᱮᱠᱟᱱᱟᱜ ᱡᱟᱦᱟᱸ ᱜᱮ ᱩᱱᱠᱩᱣᱟᱜ ᱞᱟᱦᱟᱱᱛᱤ ᱨᱮᱱᱟᱜ ᱡᱟᱦᱟᱸ ᱠᱟᱹᱢᱤ ᱠᱟᱱᱟ, ᱚᱱᱟ ᱠᱟᱹᱢᱤ ᱞᱟᱹᱜᱤᱫ ᱛᱮ ᱟᱵᱚᱣᱟᱜ ᱯᱷᱟᱭᱱᱮᱱᱥ ᱨᱤᱠᱳᱭᱟᱨᱢᱮᱱᱴ ᱪᱮᱛᱟᱱ ᱨᱮ ᱜᱟᱯᱟᱞᱢᱟᱨᱟᱣ ᱛᱟᱦᱮᱸ ᱠᱟᱱᱟ᱾ ᱛᱚ ᱟᱵᱚ ᱱᱟᱦᱟᱜ ᱱᱚᱜᱼᱚᱭ ᱡᱟᱦᱟᱸ ᱵᱤᱡᱽᱱᱮᱥ ᱜᱮ ᱠᱟᱱᱟ ᱢᱮᱱ ᱥᱳᱨᱥ ᱚᱯᱷ ᱯᱷᱟᱭᱱᱮᱱᱥ ᱫᱚ ᱱᱚᱝᱠᱟᱱ ᱠᱟᱹᱢᱤ ᱫᱚ ᱫᱤᱠᱩ ᱥᱟᱶᱛᱟ ᱦᱟᱜ ᱫᱚ᱾ ᱟᱨ ᱱᱚᱝᱠᱟ ᱪᱟᱹᱠᱨᱤ ᱦᱚᱲᱟᱜ ᱰᱳᱱᱮᱥᱚᱱ ᱠᱟᱛᱮᱫ ᱥᱟᱶᱛᱟ ᱠᱟᱹᱢᱤ ᱞᱮᱠᱟᱱᱟᱜ ᱫᱚ ᱪᱮ ᱱᱚᱝᱠᱟᱱ ᱪᱟᱹᱥᱤ ᱦᱚᱲ ᱰᱳᱱᱮᱥᱚᱱ ᱠᱟᱛᱮᱫ ᱠᱟᱹᱢᱤ ᱞᱮᱠᱟᱱᱟᱜ ᱫᱚ ᱵᱟᱝ ᱧᱮᱞ ᱟᱠᱟᱱᱟ᱾ ᱮᱠᱷᱟᱱ ᱥᱳᱨᱥ, ᱢᱮᱱ ᱥᱳᱨᱥ ᱫᱚ ᱦᱩᱭᱩᱜ ᱠᱟᱱᱟ ᱵᱤᱡᱽᱱᱮᱥ ᱢᱮᱱ ᱠᱚᱣᱟᱜ ᱰᱳᱱᱮᱥᱚᱱ ᱯᱩᱭᱥᱟᱹ ᱜᱮ᱾ ᱛᱚ ᱚᱱᱮ ᱚᱱᱟ ᱠᱚ ᱤᱫᱤ ᱠᱟᱛᱮᱫ ᱜᱮ ᱱᱟᱦᱟᱜ ᱛᱮᱦᱮᱧ ᱫᱚ ᱜᱟᱞᱢᱟᱨᱟᱣ ᱛᱟᱦᱮᱸ ᱠᱟᱱᱟ᱾ ᱛᱚ ᱢᱩᱪᱟᱹᱫ ᱨᱮᱫᱚ ᱱᱚᱣᱟ ᱜᱮ, ᱛᱚ ᱡᱟᱦᱟᱸ ᱟᱹᱵᱤᱱᱟᱜ ᱱᱤᱛᱚᱜ ᱵᱤᱡᱽᱱᱮᱥ ᱱᱚᱣᱟ ᱮᱦᱚᱵ ᱟᱠᱟᱱᱟ ᱠᱳᱢᱯᱟᱱᱤ ᱢᱟᱫᱽᱫᱷᱚᱢ ᱛᱮ, ᱱᱚᱣᱟ ᱢᱟᱫᱽᱫᱷᱚᱢ ᱛᱮ ᱟᱵᱚᱣᱟᱜ ᱥᱟᱶᱛᱟ ᱠᱟᱹᱢᱤ ᱪᱮᱫ ᱪᱮᱫ ᱠᱚ ᱠᱟᱹᱢᱤ ᱞᱮᱠᱟᱱᱟᱜ ᱚᱱᱠᱟ ᱱᱟᱦᱟᱜ ᱠᱩᱠᱢᱩ ᱫᱚᱦᱚ ᱟᱠᱟᱱᱟ ᱪᱮ ᱱᱚᱣᱟ ᱨᱮᱱᱟᱜ ᱮᱢ ᱫᱚᱦᱚ ᱟᱠᱟᱱᱟ? ᱥᱟᱶᱛᱟ ᱠᱟᱹᱢᱤ ᱡᱟᱦᱟᱸ ᱞᱮᱠᱟᱱᱟᱜ ᱮᱡᱩᱠᱮᱥᱚᱱ ᱪᱮᱛᱟᱱ ᱨᱮ ᱪᱮ ᱟᱨᱦᱚᱸ ᱮᱴᱟᱜᱟᱜ ᱟᱵᱚᱣᱟᱜ ᱡᱩᱢᱤᱫᱚᱜ ᱪᱮᱛᱟᱱ ᱨᱮ, ᱟᱵᱚᱣᱟᱜ ᱥᱟᱝᱵᱤᱫᱷᱟᱱᱤᱠ ᱦᱚᱠ ᱚᱫᱷᱤᱠᱟᱨ ᱧᱟᱢᱚᱜ ᱪᱮᱛᱟᱱ ᱨᱮ ᱡᱟᱦᱟᱸ ᱠᱟᱹᱢᱤ ᱠᱚ ᱛᱟᱵᱚ ᱢᱮᱱᱟᱜᱼᱟ, ᱥᱳᱥᱤᱭᱟᱞ ᱠᱟᱹᱢᱤ, ᱪᱮ ᱱᱟᱦᱟᱜ ᱵᱤᱱ ᱢᱮᱱᱟ ᱯᱚᱞᱤᱴᱤᱠᱟᱞ ᱯᱟᱣᱟᱨ ᱟᱯᱱᱟᱨ ᱞᱟᱹᱜᱤᱫ ᱦᱚᱸ, ᱪᱮ ᱱᱚᱣᱟ ᱵᱤᱡᱽᱱᱮᱥ ᱨᱮᱱᱟᱝ ᱥᱳᱨᱥ ᱛᱮ ᱪᱮ ᱤᱠᱳᱱᱚᱢᱤ ᱛᱮ ᱪᱮᱫ ᱞᱮᱠᱟᱱᱟᱜ ᱚᱱᱠᱟ ᱠᱩᱠᱢᱩ ᱢᱤᱫᱴᱤᱡ ᱴᱟᱨᱜᱮᱴ ᱪᱮ ᱮᱢ ᱠᱚ ᱫᱚᱦᱚ ᱟᱠᱟᱱᱟ? ᱠᱟᱹᱡ ᱱᱟᱥᱮ ᱠᱷᱟᱴᱚ ᱢᱟᱪᱷᱟᱛᱮ ᱚᱱᱟ ᱢᱮᱱ ᱧᱚᱜ ᱵᱤᱱ᱾ ᱦᱮᱸ, ᱱᱚᱣᱟ ᱠᱚ ᱥᱟᱱᱟᱢ ᱞᱮᱠᱟᱱᱟᱜ ᱡᱤᱱᱤᱥ ᱛᱮᱦᱮᱧ ᱡᱟᱦᱟᱸ ᱛᱤᱱᱟᱹᱜ ᱜᱮ ᱯᱨᱚᱵᱞᱮᱢ ᱢᱮᱱᱟᱜ ᱛᱟᱵᱚᱱᱟ ᱟᱵᱚᱣᱟᱜ ᱥᱚᱢᱟᱡᱽ ᱛᱟᱞᱟᱨᱮ, ᱪᱟᱦᱮ ᱟᱵᱤᱱᱟᱜ ᱥᱳᱥᱟᱞᱤ ᱯᱨᱚᱵᱞᱮᱢ ᱦᱩᱭ ᱢᱮᱱ ᱵᱤᱱ, ᱥᱳᱥᱟᱞᱤ ᱮᱢᱯᱟᱣᱟᱨᱢᱮᱱᱴ ᱢᱮᱱ ᱵᱤᱱ, ᱤᱠᱳᱱᱚᱢᱤᱠᱟᱞ ᱮᱢᱯᱟᱣᱟᱨᱢᱮᱱᱴ, ᱮᱡᱩᱠᱮᱥᱚᱱ ᱮᱢᱯᱟᱣᱟᱨᱢᱮᱱᱴ, ᱦᱮᱸ, ᱟᱨ ᱯᱚᱞᱤᱴᱤᱠᱟᱞ ᱮᱢᱯᱟᱣᱟᱨᱢᱮᱱᱴ, ᱡᱮᱛᱮ ᱞᱮᱠᱟᱱᱟᱜ ᱡᱤᱱᱤᱥ ᱢᱟ ᱱᱟᱦᱟᱜ ᱧᱮᱞ ᱵᱤᱱ, ᱪᱟᱹᱵᱤ ᱫᱚ ᱢᱟᱱᱮ ᱤᱠᱳᱱᱚᱢᱤᱠᱥ ᱨᱮᱜᱮ ᱢᱮᱱᱟᱜᱼᱟ᱾ ᱢᱮᱱ ᱟᱠᱚ, ᱡᱟᱦᱟᱸᱭ ᱦᱚᱲ ᱴᱷᱮᱱ ᱠᱟᱹᱣᱰᱤ ᱫᱟᱲᱮ ᱢᱮᱱᱟᱜᱼᱟ, ᱩᱱᱤ ᱦᱚᱲ ᱫᱚ ᱫᱩᱲᱩᱵ ᱫᱩᱲᱩᱵ ᱡᱮᱛᱮᱭᱟᱜ ᱮ ᱠᱟᱹᱢᱤ ᱦᱚᱪᱚᱭᱟ᱾ ᱛᱮᱦᱮᱧ ᱟᱹᱵᱤᱱ ᱢᱟᱨᱣᱟᱲᱤ ᱠᱚ ᱧᱮᱞ ᱠᱚᱵᱤᱱ, ᱩᱱᱤ ᱫᱚ ᱵᱟᱭ ᱟᱱᱫᱳᱞᱚᱱᱟ ᱛᱤᱥ ᱦᱚᱸ᱾ ᱞᱮᱠᱤᱱ ᱢᱟᱨᱣᱟᱲᱤ ᱞᱟᱹᱜᱤᱫ ᱠᱟᱹᱱᱩᱱ ᱱᱚᱝᱠᱟ ᱵᱮᱱᱟᱜ ᱠᱟᱱᱟ, ᱡᱮᱛᱮ ᱚᱛ ᱦᱟᱥᱟ ᱵᱤᱨ ᱵᱩᱨᱩ ᱩᱱᱤ ᱦᱟᱛᱟᱣᱮᱜᱼᱟᱭ ᱟᱨ ᱧᱟᱢᱮᱜᱼᱟᱭ, ᱥᱚᱨᱠᱟᱨ ᱚᱱᱠᱟ ᱱᱤᱛᱤ ᱵᱮᱱᱟᱣᱮᱜᱼᱟᱭ᱾ ᱟᱫᱚ ᱟᱵᱚ ᱢᱮᱱᱮᱜᱼᱟ ᱞᱤᱧ, ᱴᱟᱨᱜᱮᱴ ᱠᱟᱛᱮᱫ 5 ᱥᱟᱞ ᱛᱮ ᱟᱵᱚ ᱱᱚᱣᱟ ᱠᱟᱹᱢᱤ ᱨᱮᱱᱟᱜ ᱴᱟᱨᱜᱮᱴ ᱫᱚᱦᱚᱜ ᱠᱟᱱᱟ ᱡᱮ ᱟᱵᱚ ᱮᱡᱩᱠᱮᱥᱚᱱ ᱪᱷᱮᱛᱨᱚ ᱨᱮ ᱡᱩᱫᱤᱭᱳ ᱠᱤᱪᱷᱩ ᱜᱟᱱ ᱤᱱᱥᱴᱤᱴᱤᱭᱩᱴ ᱪᱟᱦᱮ ᱠᱤᱪᱷᱩ ᱜᱟᱱ ᱚᱨᱜᱟᱱᱟᱭᱡᱮᱥᱚᱱ ᱡᱩᱫᱤ CBSE board, ICSE board ᱭᱟ ᱡᱟᱦᱟᱸ ᱜᱮ ᱱᱟᱦᱟᱜ ᱥᱴᱮᱴ ᱵᱳᱨᱰ, ᱥᱴᱮᱴ ᱢᱟ ᱜᱚᱵᱷᱚᱨᱱᱢᱮᱱᱴᱟᱜ ᱠᱟᱱᱟ, ICSE ᱭᱟ CBSE board ᱡᱩᱫᱤ ᱟᱡ ᱫᱤᱞᱞᱤ ᱟᱨ ᱟᱞᱟᱦᱟᱵᱟᱫ ᱱᱚᱣᱟ ᱟᱡ ᱮ ᱚᱨᱜᱟᱱᱟᱭᱤᱡᱽ ᱫᱟᱲᱮᱭᱟᱜᱼᱟ, ᱠᱚᱱᱰᱟᱠᱴ ᱫᱟᱲᱮᱭᱟᱜᱼᱟ, ᱛᱚ ᱟᱵᱚ ᱟᱹᱫᱤᱢ ᱠᱚ ᱪᱮᱫ ᱱᱚᱝᱠᱟᱱᱟᱜ ᱵᱳᱨᱰ ᱢᱤᱫᱴᱤᱡ ᱵᱟᱵᱚᱱ ᱵᱮᱱᱟᱣ ᱫᱟᱲᱮᱭᱟᱜᱼᱟ? ᱟᱵᱚ ᱠᱚᱞᱮᱡᱽ ᱵᱟᱵᱚᱱ ᱪᱟᱞᱟᱣ ᱫᱟᱲᱮᱭᱟᱜᱼᱟ? ᱟᱵᱚᱣᱟᱜ ᱡᱟᱦᱟᱸᱭ ᱢᱤᱫᱴᱤᱡ ᱤᱧᱡᱤᱱᱤᱭᱟᱨ ᱠᱚᱞᱮᱡᱽ, ᱢᱮᱰᱤᱠᱮᱞ ᱠᱚᱞᱮᱡᱽ ᱵᱟᱵᱚᱱ ᱠᱷᱩᱞᱟᱹᱣ ᱫᱟᱲᱮᱭᱟᱜᱼᱟ? ᱡᱩᱫᱤ ᱟᱵᱚ ᱥᱟᱱᱟᱢ ᱠᱚ ᱱᱚᱣᱟ ᱵᱚᱱ ᱩᱭᱦᱟᱹᱨ ᱢᱤᱫᱟ, ᱟᱹᱞᱤᱧ ᱢᱟ ᱱᱩᱠᱩ ᱥᱟᱱᱛᱟᱞ ᱤᱧᱡᱤᱱᱤᱭᱟᱨ ᱮᱥᱳᱥᱤᱭᱮᱥᱚᱱ ᱠᱚ ᱢᱤᱫ ᱫᱷᱟᱣ ᱞᱤᱧ ᱠᱩᱠᱞᱤ ᱫᱚᱦᱚ ᱠᱮᱜᱼᱟ ᱡᱮ ᱟᱯᱮ ᱡᱮ ᱵᱟᱨᱥᱤᱧ ᱨᱮ 60 ᱞᱟᱠᱷ ᱴᱟᱠᱟ ᱯᱮ ᱡᱚᱢ ᱧᱩ ᱜᱤᱰᱤ ᱠᱟᱜ ᱠᱟᱱᱟ, ᱱᱚᱣᱟ ᱪᱮᱫ ᱯᱮ ᱫᱮᱠᱷᱟᱣ ᱠᱮᱜᱼᱟ? ᱱᱚᱣᱟ 60 ᱞᱟᱠᱷ ᱴᱟᱠᱟ ᱡᱩᱫᱤ ᱟᱯᱮ 5 ᱥᱮᱨᱢᱟ ᱜᱟᱱ ᱫᱚᱦᱚ ᱞᱮᱠᱷᱟᱱ, ᱢᱟᱱᱮ 3 ᱠᱳᱴᱤ ᱴᱟᱠᱟ ᱦᱩᱭᱩᱜᱼᱟ, 3 ᱠᱳᱴᱤ ᱴᱟᱠᱟ ᱦᱩᱭᱩᱜᱼᱟ᱾ ᱞᱮᱠᱤᱱ ᱟᱯᱮ ᱧᱩ ᱛᱮᱯᱮ ᱪᱟᱵᱟ ᱠᱟᱜ ᱱᱟ, ᱮᱥ ᱢᱚᱡᱽ ᱠᱮᱜᱼᱟ ᱯᱮ, ᱯᱞᱮᱱ ᱛᱮᱯᱮ ᱦᱮᱡ ᱥᱮᱱ ᱮᱱᱟ, ᱢᱟᱱᱮ ᱢᱤᱫᱴᱤᱡ ᱯᱚᱨᱤᱵᱟᱨ ᱢᱟᱱᱮ ᱯᱩᱱ ᱦᱚᱲ, ᱢᱟᱱᱮ ᱢᱚᱴᱟᱢᱩᱴᱤ 1 ᱠᱟᱨᱳᱲ ᱠᱷᱚᱱ 1.5 ᱠᱟᱨᱳᱲ ᱵᱟᱨᱥᱤᱧ ᱨᱮᱯᱮ ᱪᱟᱵᱟ ᱠᱮᱜᱼᱟ᱾ ᱤᱱᱟᱹᱠᱷᱟᱱ ᱥᱚᱢᱟᱡᱽ ᱨᱮ ᱛᱮᱦᱮᱧ ᱪᱮᱫ ᱱᱟᱦᱟᱜ ᱫᱤᱥᱟᱹ ᱯᱮ ᱮᱢᱮᱜᱼᱟ? ᱟᱫᱚ ᱟᱵᱚ ᱥᱚᱢᱟᱡᱽ ᱫᱚ ᱛᱤᱥ ᱦᱚᱸ ᱵᱟᱵᱚᱱ ᱩᱭᱦᱟᱹᱨ ᱞᱮᱜᱼᱟ ᱡᱮ ᱥᱚᱢᱟᱡᱽ ᱨᱮ ᱟᱵᱚᱣᱟᱜ ᱦᱚᱸ ᱢᱤᱫᱴᱤᱡ ᱵᱳᱨᱰ ᱦᱩᱭᱩᱜ ᱫᱚᱨᱠᱟᱨ, ᱥᱚᱢᱟᱡᱽ ᱨᱮ ᱟᱵᱚ ᱢᱤᱫᱴᱤᱡ ᱥᱚᱢᱟᱡᱽ ᱞᱟᱦᱟᱜ ᱞᱟᱹᱜᱤᱫ ᱠᱮᱴᱮᱡ ᱫᱚᱨᱠᱟᱨ, ᱯᱤᱸᱰᱟᱹ ᱫᱩᱯᱲᱩᱵ ᱨᱮ ᱪᱟᱨᱪᱟ ᱫᱚᱨᱠᱟᱨ᱾ ᱟᱫᱚ ᱟᱵᱚᱨᱮᱱ ᱦᱚᱲ ᱫᱚ ᱚᱞ ᱯᱟᱲᱦᱟᱣ ᱠᱟᱛᱮ ᱥᱚᱢᱟᱡᱽ ᱨᱮ ᱵᱟᱝ ᱠᱚ ᱫᱩᱲᱩᱵ ᱠᱟᱱᱟ, ᱤᱱᱟᱹᱠᱷᱟᱱ ᱟᱵᱚᱣᱟᱜ ᱟᱹᱰᱤᱜᱟᱱ ᱡᱤᱱᱤᱥ ᱢᱟᱞᱚᱴᱚᱜ ᱠᱟᱱᱟ᱾ ᱚᱱᱟᱛᱮ ᱟᱹᱞᱤᱧ ᱞᱤᱧ ᱢᱮᱱᱟ, ᱟᱹᱛᱩ ᱫᱤᱥᱚᱢ ᱦᱚᱸ ᱟᱞᱚᱵᱚᱱ ᱦᱤᱲᱤᱧ ᱢᱟ, ᱟᱵᱚᱣᱟᱜ ᱨᱟᱭᱨᱤᱛ ᱞᱟᱭᱼᱞᱟᱠᱪᱟᱨ ᱦᱚᱸ ᱟᱞᱚᱵᱚᱱ ᱦᱤᱲᱤᱧ ᱢᱟ, ᱚᱱᱟ ᱦᱚᱸᱵᱚᱱ ᱞᱟᱹᱭ ᱥᱚᱡᱷᱮᱭᱟᱠᱚᱣᱟ᱾ ᱟᱫᱚ ᱱᱚᱣᱟ ᱫᱚ ᱴᱟᱨᱜᱮᱴ ᱫᱚᱦᱚ ᱠᱟᱛᱮ ᱟᱨ ᱚᱱᱟ ᱠᱟᱹᱢᱤᱭᱟᱹ ᱦᱩᱭᱩᱜᱼᱟ᱾ ᱤᱱᱟᱹᱠᱷᱟᱱ ᱟᱹᱞᱤᱧᱟᱜ ᱯᱟᱹᱛᱭᱟᱹᱣ ᱢᱮᱱᱟᱜᱼᱟ, ᱟᱹᱰᱤ ᱞᱚᱜᱚᱱ, ᱢᱟᱱᱮ 5 ᱥᱟᱞ ᱛᱮ ᱟᱵᱚ ᱵᱚᱱ ᱧᱮᱞ ᱧᱟᱢᱟ ᱱᱚᱣᱟ ᱯᱩᱨᱟᱹ ᱵᱷᱟᱨᱚᱛ᱾ ᱚᱱᱟ ᱴᱟᱨᱜᱮᱴ ᱠᱟᱛᱮ ᱡᱮᱛᱮ ᱥᱟᱠᱥᱮᱥᱚᱜᱼᱟ ᱟᱨ ᱚᱱᱟᱛᱮ ᱤᱠᱳᱱᱚᱢᱤᱠ ᱨᱮᱜᱮ ᱟᱹᱪᱩᱨ ᱵᱤᱦᱩᱨ ᱠᱟᱛᱮ ᱚᱸᱰᱮ ᱜᱮ ᱟᱴᱠᱟᱜ ᱠᱟᱱᱟ᱾ ᱤᱠᱳᱱᱚᱢᱤᱠ ᱥᱟᱣᱩᱱᱰ ᱵᱟᱹᱱᱩᱜ ᱛᱟᱵᱚᱱᱟ, ᱚᱱᱟᱛᱮ ᱟᱵᱚ ᱯᱨᱚᱵᱞᱮᱢ ᱦᱩᱭᱩᱜ ᱠᱟᱱᱟ᱾ ᱟᱫᱚ ᱚᱱᱟᱛᱮ ᱪᱟᱣᱛᱟᱨᱯᱷᱟ ᱣᱟᱨᱠ ᱪᱟᱞᱟᱜ ᱠᱟᱱᱟ, ᱤᱠᱳᱱᱚᱢᱤᱠ ᱥᱟᱣᱩᱱᱰ ᱦᱚᱸ, ᱥᱳᱥᱟᱞ ᱥᱟᱣᱩᱱᱰ ᱦᱚᱸ, ᱯᱚᱞᱤᱴᱤᱠᱟᱞ ᱦᱚᱸ ᱟᱨ ᱮᱡᱩᱠᱮᱥᱚᱱ ᱦᱚᱸ᱾ ᱱᱚᱝᱠᱟ ᱱᱟᱜ ᱵᱚᱱ ᱠᱟᱹᱢᱤᱭᱮᱫᱟ ᱟᱨ ᱠᱟᱹᱢᱤ ᱦᱩᱭᱩᱜᱼᱟ ᱱᱚᱝᱠᱟ᱾ ठीक है, थोड़ा देर के बाद आपसे बात कर रहे हैं, ठीक है? रिंग कॉल कर रहे हैं। ᱟᱫᱚ ᱟᱯᱮ ᱛᱟᱵᱚᱱ ᱢᱟᱥᱮ ᱩᱲᱤᱥᱥᱟ ᱯᱟᱦᱴᱟ ᱥᱮᱫ ᱠᱷᱚᱱ ᱟᱯᱮ ᱥᱟᱶ ᱢᱟᱱᱟ ᱵᱟᱝ ᱧᱟᱯᱟᱢ ᱦᱩᱭ ᱟᱠᱟᱱᱟ, ᱯᱨᱚᱛᱷᱚᱢ ᱵᱟᱨ ᱱᱚᱜᱼᱚᱭ ᱮᱱᱟᱝ ᱜᱩᱜᱚᱞ ᱢᱤᱴ ᱨᱮᱜᱮ᱾ ᱟᱫᱚ ᱟᱯᱮ ᱚᱱᱛᱮ ᱪᱮᱫ ᱞᱮᱠᱟ ᱵᱚᱱ ᱯᱞᱟᱱᱮᱜᱼᱟ? ᱢᱟ, ᱢᱤᱫ ᱫᱷᱟᱣ ᱧᱟᱯᱟᱢ ᱠᱟᱛᱮᱱ ᱠᱟᱹᱡ ᱱᱚᱝᱠᱟ ᱟᱢᱱᱮ ᱥᱟᱢᱱᱮ ᱰᱤᱥᱠᱟᱥ ᱞᱮᱠᱷᱟᱱ ᱟᱨᱚ ᱵᱮᱦᱛᱟᱨ ᱠᱤᱪᱷᱩ ᱜᱟᱱ ᱴᱷᱤᱠ ᱜᱮᱭᱟ, ᱚᱰᱚᱠᱚᱜᱼᱟ ᱦᱚᱨ ᱰᱟᱦᱟᱨ᱾ ᱟᱹᱵᱤᱱ ᱥᱟᱞᱟᱜ ᱧᱟᱯᱟᱢ ᱨᱮᱱᱟᱜ ᱫᱚ ᱢᱮᱱᱟᱜ ᱜᱮᱭᱟ, ᱛᱚ ᱟᱹᱵᱤᱱᱟᱜ ᱱᱚᱣᱟ ᱤᱫᱤ ᱠᱟᱛᱮ ᱦᱚᱸ ᱱᱟᱜ ᱢᱤᱫ ᱫᱤᱱ ᱵᱚᱱ ᱜᱟᱞᱢᱟᱨᱟᱣᱟ᱾ ᱱᱚᱣᱟ ᱟᱠᱷᱲᱟ ᱨᱮᱦᱚᱸ ᱵᱚᱱ ᱜᱟᱞᱢᱟᱨᱟᱣ ᱜᱮᱭᱟ᱾ ᱛᱚ ᱠᱚᱱᱴᱟᱠᱴ ᱱᱚᱢᱵᱚᱨ ᱠᱟᱹᱡ ᱛᱮᱦᱮᱧ ᱞᱟᱹᱭ ᱧᱚᱜ ᱵᱤᱱ, ᱟᱹᱞᱤᱧ ᱦᱚᱸᱞᱤᱧ ᱫᱚᱦᱚ ᱧᱚᱜᱟ᱾ ᱛᱟᱭᱚᱢ ᱛᱮ ᱟᱨᱦᱚᱸ ᱠᱞᱳᱡᱽᱞᱤ ᱟᱵᱚ ᱯᱷᱤᱡᱤᱠᱟᱞᱤ ᱦᱚᱸ ᱫᱩᱲᱩᱵ ᱠᱟᱛᱮ ᱵᱚᱱ ᱜᱟᱞᱢᱟᱨᱟᱣᱟ᱾ ᱟᱨ ᱱᱚᱰᱮ ᱟᱞᱮ ᱦᱚᱸ ᱡᱟᱦᱟᱸ ᱞᱮ ᱠᱩᱨᱩᱢᱩᱴᱩ ᱟᱠᱟᱫᱼᱟ, ᱡᱩᱢᱤᱫ ᱮᱱᱴᱟᱨᱯᱨᱟᱭᱤᱡᱽ ᱞᱤᱢᱤᱴᱮᱰ ᱞᱟᱭᱵᱤᱞᱤᱴᱤ ᱯᱟᱨᱴᱱᱟᱨᱥᱤᱯ ᱠᱳᱢᱯᱟᱱᱤ ᱵᱮᱱᱟᱣ ᱠᱟᱛᱮ ᱟᱵᱚ ᱱᱚᱝᱠᱟᱱᱟᱜ ᱜᱮ ᱵᱤᱡᱽᱱᱮᱥ ᱮᱠᱴᱤᱵᱷᱤᱴᱤ ᱟᱵᱚ ᱥᱟᱶᱛᱟ ᱨᱮ ᱡᱩᱢᱤᱫ ᱠᱟᱛᱮ ᱠᱚᱨᱟᱣ ᱨᱮᱱᱟᱜ, ᱢᱟᱱᱮ ᱯᱟᱨᱴᱱᱟᱨᱥᱤᱯ ᱢᱚᱰᱮᱞ ᱛᱮ, LLP model ᱛᱮ᱾ ᱛᱚ ᱱᱚᱣᱟ ᱦᱚᱸ ᱟᱞᱮ ᱞᱮ ᱮᱦᱚᱵ ᱟᱠᱟᱫᱼᱟ ᱟᱨ ᱪᱷᱩᱴᱟᱹᱣ ᱟᱠᱟᱱᱟᱞᱮ᱾ ᱛᱚ ᱟᱵᱚ ᱞᱮᱠᱟᱱ ᱩᱭᱦᱟᱹᱨ ᱦᱚᱲ ᱵᱚᱱ ᱡᱩᱢᱤᱫ ᱞᱮᱱ ᱠᱷᱟᱡ ᱫᱚ ᱟᱵᱚ ᱟᱹᱰᱤ ᱞᱚᱜᱚᱱ ᱵᱚᱱ ᱞᱟᱦᱟᱜᱼᱟ ᱢᱮᱱᱛᱮ ᱯᱟᱹᱛᱭᱟᱹᱣ ᱢᱮᱱᱟᱜᱼᱟ᱾ ᱛᱚ ᱚᱱᱟ ᱞᱟᱹᱜᱤᱫ ᱛᱮ ᱟᱹᱵᱤᱱᱟᱜ ᱱᱚᱢᱵᱚᱨ, ᱠᱚᱱᱴᱟᱠᱴ ᱱᱚᱢᱵᱚᱨ ᱛᱮᱦᱮᱧ ᱫᱚ ᱞᱟᱹᱭ ᱵᱤᱱ᱾ ᱟᱨᱦᱚᱸ ᱢᱤᱫ ᱫᱤᱱ ᱟᱹᱵᱤᱱ ᱥᱟᱞᱟᱜ ᱦᱚᱸ ᱱᱚᱝᱠᱟ ᱜᱮ ᱜᱟᱯᱟᱞᱢᱟᱨᱟᱣ ᱦᱩᱭᱩᱜᱼᱟ᱾ ᱟᱨᱦᱚᱸ ᱱᱟᱦᱟᱜ ᱵᱚᱱ ᱤᱭᱟᱹ, ᱟᱹᱵᱤᱱ ᱮᱱᱠᱷᱟᱡ ᱫᱚ ᱢᱟᱥᱮ ᱱᱚᱢᱵᱚᱨ ᱞᱟᱹᱭ ᱵᱤᱱ᱾ ᱦᱮᱸ, ᱢᱟ ᱚᱞ ᱵᱤᱱ ᱢᱟ᱾ ᱦᱮᱸ᱾ ᱢᱟ, ᱢᱟ᱾ ᱦᱮᱸ, ᱢᱟ ᱚᱞ ᱵᱮᱱ, 7480᱾ 7480᱾ 85᱾ 85᱾ 3060᱾ 3060᱾ ᱟᱪᱪᱷᱟ, ᱴᱷᱤᱠ ᱜᱮᱭᱟ᱾ ᱦᱮᱸ᱾ ᱟᱹᱰᱤ ᱱᱟᱯᱟᱭ, ᱟᱹᱰᱤ ᱥᱟᱨᱦᱟᱣ᱾ ᱟᱪᱪᱷᱟ, ᱛᱮᱦᱮᱧ ᱫᱚ ᱱᱟᱦᱟᱜ ᱛᱚᱵᱮ 10 ᱢᱤᱱᱤᱴ ᱜᱟᱱ ᱦᱤᱥᱟᱹᱵ ᱨᱮᱫᱚ ᱵᱚᱱ ᱡᱟᱹᱥᱛᱤᱭᱮᱱ ᱞᱮᱠᱟ ᱯᱟᱞᱮᱫ ᱵᱩᱡᱷᱟᱹᱣ ᱮᱱᱟ, ᱴᱟᱭᱤᱢ ᱦᱤᱥᱟᱹᱵ ᱛᱮᱫᱚ, ᱥᱤᱰᱩᱞ ᱴᱟᱭᱤᱢ ᱦᱤᱥᱟᱹᱵ ᱛᱮᱫᱚ᱾ ᱟᱫᱚ ᱢᱟᱥᱮ ᱟᱨ ᱚᱠᱚᱭ ᱠᱚ ᱛᱟᱵᱚ ᱢᱮᱱᱟᱜ ᱠᱚ ᱠᱷᱟᱡ ᱫᱚ ᱟᱵᱚ ᱛᱮᱦᱮᱧᱟᱜ ᱥᱟᱛᱟᱢ ᱪᱮᱛᱟᱱ ᱨᱮ ᱡᱩᱫᱤ ᱡᱟᱦᱟᱱᱟᱜ ᱜᱮ ᱨᱚᱲ ᱨᱮᱱᱟᱜ ᱠᱟᱛᱷᱟ᱾ ᱱᱚᱝᱠᱟᱭᱮᱱᱟ, ᱟᱹᱰᱤ ᱢᱚᱡᱽ ᱜᱮ, ᱟᱫᱚ 10 ᱢᱤᱱᱤᱴ ᱫᱚ ᱚᱱᱠᱟ ᱯᱟᱨᱚᱢᱚᱜ ᱜᱮᱭᱟ, ᱱᱚᱣᱟ ᱟᱨᱚ ᱚᱱᱟ ᱡᱚᱠᱷᱚᱱ ᱰᱤᱥᱠᱟᱥ ᱤᱭᱟᱹ ᱪᱟᱞᱟᱜ ᱠᱷᱟᱱ ᱫᱚ᱾ ᱟᱫᱚ ᱟᱵᱚ ᱡᱮᱢᱚᱱ 8 ᱵᱟᱡᱟ, ᱟᱵᱚᱣᱟᱜ ᱢᱤᱫᱴᱤᱡ 8 ᱵᱟᱡᱟ ᱠᱷᱚᱱ ᱪᱟᱞᱟᱜᱼᱟ ᱜᱩᱜᱚᱞ ᱢᱤᱴ ᱰᱮᱞᱤ ᱜᱮ᱾ ᱟᱪᱪᱷᱟ᱾ ᱚᱱᱟ, ᱦᱳᱭ, ᱟᱨᱛᱷᱤᱠ ᱣᱮᱵᱤᱱᱟᱨ ᱪᱟᱞᱟᱜᱼᱟ᱾ ᱟᱫᱚ ᱚᱱᱟ ᱨᱮᱦᱚᱸ ᱢᱤᱫᱴᱤᱡ ᱥᱤᱞᱮᱠᱴᱮᱰ ᱠᱤᱪᱷᱩ ᱜᱟᱱ ᱤᱭᱟᱹ ᱥᱚᱢᱚᱭ ᱟᱯᱮ ᱦᱚᱸ ᱚᱱᱟᱨᱮ ᱟᱸᱡᱚᱢ ᱛᱟᱞᱟᱭ, ᱟᱸᱡᱚᱢ ᱧᱚᱜ ᱯᱮ ᱛᱟᱵᱚᱱ᱾ ᱵᱟᱝ, ᱴᱷᱤᱠ ᱜᱮᱭᱟ, ᱟᱹᱞᱤᱧ ᱱᱟᱦᱟᱜ ᱚᱱᱟ ᱪᱮᱫ ᱞᱮᱠᱟ ᱟᱹᱵᱤᱱ ᱥᱟᱶ ᱞᱤᱧ ᱠᱟᱱᱮᱠᱴᱚᱜᱼᱟ ᱱᱟᱦᱟᱜ᱾ ᱟᱹᱞᱤᱧ ᱱᱤᱛᱚᱜ ᱫᱷᱟᱹᱨᱤᱡ ᱛᱮ ᱱᱚᱝᱠᱟᱱ ᱯᱞᱟᱴᱯᱷᱚᱨᱢ ᱵᱟᱝ ᱧᱟᱢ ᱟᱠᱟᱱ ᱛᱮ ᱟᱹᱞᱤᱧ ᱱᱤᱛᱚᱜ ᱢᱟᱱᱮ ᱱᱚᱜᱼᱚᱭ ᱱᱟᱦᱟᱜ ᱟᱹᱰᱤ ᱠᱚᱥᱴᱚ ᱛᱮ ᱴᱟᱭᱤᱢ ᱚᱰᱚᱠ ᱠᱟᱛᱮ ᱱᱚᱝᱠᱟᱱ ᱯᱞᱟᱴᱯᱷᱚᱨᱢ ᱢᱤᱫᱴᱤᱡ ᱵᱮᱱᱟᱣ, ᱢᱟᱱᱮ ᱱᱟᱦᱟᱜ ᱞᱤᱧ ᱱᱚᱣᱟ ᱪᱟᱹᱞᱩᱜ ᱠᱟᱱᱟ᱾ ᱛᱚ ᱱᱚᱝᱠᱟᱱ ᱯᱞᱟᱴᱯᱷᱚᱨᱢ ᱟᱵᱚ ᱴᱷᱮᱱ ᱧᱟᱢᱚᱜ ᱠᱟᱱᱟ, ᱚᱱᱟ ᱫᱚ ᱱᱤᱥᱪᱚᱭ ᱟᱨᱦᱚᱸ ᱭᱩᱛᱷ ᱠᱚᱵᱚᱱ ᱢᱳᱴᱤᱵᱷᱮᱴ ᱠᱚᱣᱟ, ᱚᱱᱟ ᱨᱮᱵᱚᱱ ᱥᱮᱞᱮᱫ ᱠᱚᱣᱟ, ᱴᱷᱤᱠᱟ? ᱵᱤᱞᱠᱩᱞ, ᱵᱤᱞᱠᱩᱞ, ᱵᱤᱞᱠᱩᱞ᱾ ᱚᱱᱟ ᱞᱟᱹᱜᱤᱫ ᱟᱹᱞᱤᱧ ᱠᱚᱱᱴᱟᱠᱴ ᱱᱚᱢᱵᱚᱨ ᱞᱤᱧ ᱤᱫᱤ ᱠᱮᱜᱼᱟ ᱱᱟᱦᱟᱜ, ᱟᱹᱞᱤᱧ ᱜᱨᱩᱯ ᱨᱮᱦᱚᱸ ᱞᱤᱧ ᱥᱮᱭᱟᱨᱟ ᱱᱟᱦᱟᱜ, ᱟᱹᱵᱤᱱ ᱴᱷᱮᱱ ᱠᱷᱚᱱ ᱟᱨᱦᱚᱸ ᱠᱚᱱᱴᱟᱠᱴ ᱤᱭᱟᱹ ᱠᱟᱛᱮ᱾ ᱟᱫᱚ ᱛᱮᱦᱮᱧᱟᱜ, ᱢᱟᱥᱮ, ᱛᱟᱵᱚ ᱟᱨᱦᱚᱸ ᱚᱠᱚᱭ ᱠᱚ ᱡᱩᱫᱤ ᱱᱤᱛᱚᱜ ᱛᱮᱦᱮᱧᱟᱜ ᱥᱟᱛᱟᱢ ᱪᱮᱛᱟᱱ ᱨᱮ ᱡᱩᱫᱤ ᱨᱚᱲ ᱨᱮᱱᱟᱜ ᱛᱟᱵᱚ ᱢᱮᱱᱟᱜ ᱠᱷᱟᱱ ᱫᱚ, ᱢᱟ ᱠᱤᱪᱷᱤ ᱜᱟᱱ ᱵᱚᱱ ᱨᱚᱲ ᱫᱟᱲᱮᱭᱟᱜᱼᱟ᱾ ᱟᱨ ᱵᱟᱠᱷᱟᱡ ᱫᱚ ᱛᱮᱦᱮᱧᱟᱜ ᱫᱚ ᱱᱟᱦᱟᱜ ᱜᱟᱞᱚᱪ ᱟᱠᱷᱲᱟ ᱫᱚᱵᱚᱱ ᱛᱷᱩᱠᱩᱢᱟ᱾ ᱢᱟᱥᱮ ᱚᱠᱚᱭ ᱠᱚ, ᱟᱹᱫᱤᱢ ᱠᱷᱮᱨᱣᱟᱲ ᱪᱮ ᱜᱳᱵᱤᱱ, ᱢᱟᱥᱮ ᱮᱱᱟᱝ ᱠᱷᱚᱡ ᱟᱹᱵᱤᱱ ᱵᱤᱱ ᱟᱸᱡᱚᱢ ᱠᱮᱜᱼᱟ ᱛᱟᱵᱚ᱾ ᱟᱪᱪᱷᱟ, ᱴᱷᱤᱠ ᱜᱮᱭᱟ, ᱯᱟᱞᱮᱫ ᱵᱟᱝ ᱦᱤᱡᱩᱜ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ ᱛᱚ᱾ ᱦᱮᱸ᱾ ᱟᱪᱪᱷᱟ, ᱛᱚᱵᱮ ᱟᱹᱞᱤᱧ ᱱᱟᱦᱟᱜ ᱨᱚᱛᱤᱠᱟᱱᱛᱚ ᱢᱟᱹᱡᱷᱤ, ᱟᱨ ᱢᱤᱫ ᱫᱷᱟᱣ ᱢᱟᱞᱤᱧ ᱢᱮᱱ ᱵᱟᱲᱟ ᱠᱮᱜᱼᱟ ᱠᱚᱢ ᱵᱮᱥᱤ, ᱟᱫᱚ ᱟᱨ ᱢᱩᱪᱟᱹᱫ ᱢᱩᱪᱟᱹᱫ ᱱᱤᱛᱚᱜ ᱢᱤᱫ ᱫᱷᱟᱣ ᱟᱹᱞᱤᱧᱟᱜ ᱢᱚᱱᱮ ᱨᱮᱱᱟᱜ ᱠᱟᱛᱷᱟ ᱞᱤᱧ ᱨᱚᱲ ᱧᱚᱜᱟ᱾ ᱟᱫᱚ ᱟᱵᱚ ᱱᱩᱠᱤᱱ ᱡᱟᱦᱟᱸ ᱯᱟᱨᱜᱟᱱᱟ ᱵᱟᱵᱟ ᱛᱟᱹᱠᱤᱱ ᱢᱮᱱᱟᱜ ᱠᱤᱱᱟ, ᱩᱱᱠᱤᱱ ᱜᱮ ᱥᱟᱨᱦᱟᱣ ᱟᱨ, ᱪᱮᱫ ᱠᱚ ᱢᱮᱱᱟ, ᱵᱷᱟᱨ ᱵᱷᱟᱹᱨᱤᱭᱟᱹ ᱫᱚᱞᱤᱧ ᱵᱩᱡᱷᱟᱹᱣᱟ᱾ ᱱᱤᱛᱚᱜᱟᱜ ᱥᱚᱢᱟᱡᱽ ᱨᱮᱫᱚ ᱩᱱᱠᱤᱱ ᱦᱚᱸ ᱥᱚᱢᱟᱡᱽ ᱨᱮᱱ ᱢᱤᱫᱴᱟᱝ ᱠᱷᱩᱱᱴᱤ ᱠᱟᱱ ᱛᱟᱵᱚᱱᱟ ᱠᱤᱱ, ᱟᱨ ᱩᱱᱠᱤᱱᱟᱜ ᱜᱚᱲᱚ ᱥᱚᱦᱚᱫ ᱧᱟᱢᱚᱜ ᱠᱷᱟᱱ ᱫᱚ ᱟᱨᱦᱚᱸ ᱟᱞᱜᱟᱛᱮ ᱨᱟᱣᱟᱞ ᱛᱮ ᱟᱨ ᱞᱚᱜᱚᱱ ᱛᱮᱜᱮ ᱠᱟᱹᱢᱤ ᱵᱚᱱ ᱜᱟᱱ ᱤᱫᱤ ᱞᱮᱠᱟᱞᱤᱧ ᱵᱩᱡᱷᱟᱹᱣᱮᱫᱼᱟ᱾ ᱟᱫᱚ ᱱᱚᱣᱟ ᱟᱸᱥ ᱞᱤᱧ ᱫᱚᱦᱚᱭᱮᱫᱼᱟ, ᱡᱮᱢᱚᱱ ᱠᱤ ᱱᱤᱛᱚᱜ ᱟᱵᱚ ᱱᱟᱦᱟᱜ ᱠᱮᱯᱤᱴᱟᱞ ᱤᱱᱵᱷᱮᱥᱴᱢᱮᱱᱴ ᱡᱟᱦᱟᱸ ᱵᱚᱱ ᱢᱮᱛᱟᱜ ᱠᱟᱱᱟ, ᱟᱵᱚ ᱡᱩᱢᱤᱫ ᱯᱟᱦᱴᱟ ᱠᱷᱚᱱᱟᱜ ᱡᱟᱦᱟᱸ ᱵᱚᱱ ᱪᱟᱹᱞᱩ ᱟᱠᱟᱫᱼᱟ, ᱟᱫᱚ ᱟᱹᱞᱤᱧ ᱞᱤᱧ ᱟᱸᱥᱚᱜᱼᱟ ᱠᱚᱢ ᱥᱮ ᱠᱚᱢ ᱯᱟᱨᱜᱟᱱᱟ ᱵᱟᱵᱟ ᱡᱩᱫᱤ ᱦᱩᱱᱟᱹᱝ ᱠᱤᱱ ᱱᱚᱝᱠᱟᱱᱟᱜ ᱛᱟᱠ ᱠᱤᱱ, ᱟᱠᱚ ᱢᱟ ᱥᱮᱬᱟ ᱥᱮᱬᱟ ᱯᱨᱳᱜᱨᱟᱢ ᱦᱚᱸᱠᱚ ᱠᱚᱨᱟᱣᱮᱫᱼᱟ, ᱟᱫᱚ ᱚᱱᱟ ᱠᱚᱨᱮ ᱦᱚᱸ ᱟᱵᱚ ᱦᱚᱸ ᱚᱱᱠᱟᱱᱟᱜ ᱯᱨᱳᱜᱨᱟᱢ ᱠᱚᱨᱮ ᱚᱱᱠᱟ ᱠᱚ ᱯᱨᱳᱜᱨᱟᱢ ᱵᱟᱲᱟᱭ ᱠᱷᱟᱱ ᱠᱟᱹᱡ ᱢᱟᱭᱠᱨᱳ ᱞᱮᱵᱮᱞ ᱨᱮ, ᱡᱮᱢᱛᱤ ᱠᱤ ᱟᱹᱛᱩ ᱨᱮ ᱵᱟᱠᱷᱟᱱ ᱫᱚ ᱠᱤᱪᱷᱩ ᱜᱟᱱ ᱯᱟᱨᱜᱟᱱᱟ ᱠᱚ ᱤᱫᱤ ᱠᱟᱛᱮᱱ ᱠᱚ, ᱟᱨ ᱵᱟᱠᱷᱟᱱ ᱦᱳᱭ ᱢᱟᱱᱮ ᱯᱤᱲ ᱨᱤᱱ ᱯᱟᱨᱜᱟᱱᱟ ᱠᱚ ᱤᱫᱤ ᱠᱟᱛᱮᱱ ᱠᱤ ᱢᱟᱹᱡᱷᱤ ᱵᱟᱵᱟ ᱠᱚ ᱤᱫᱤ ᱠᱟᱛᱮᱱ ᱱᱚᱝᱠᱟᱱᱟᱜ ᱴᱨᱮᱱᱤᱝ ᱯᱨᱳᱜᱨᱟᱢ ᱦᱩᱭᱩᱜᱼᱟ, ᱥᱮᱥᱚᱱ ᱦᱩᱭᱩᱜᱼᱟ᱾ ᱟᱨ ᱱᱩᱠᱩ ᱱᱚᱣᱟ ᱟᱵᱚᱣᱟᱜ ᱵᱤᱪᱟᱹᱨ ᱤᱫᱤ ᱠᱟᱛᱮ ᱩᱱᱠᱩ ᱴᱷᱮᱱ ᱵᱚᱱ ᱞᱟᱹᱭ ᱟᱠᱚᱣᱟ ᱡᱮ ᱦᱚᱸ ᱟᱞᱮ ᱱᱚᱝᱠᱟ ᱞᱮ ᱢᱮᱱᱮᱫᱼᱟ, ᱪᱮᱫᱟᱜ ᱥᱮ ᱟᱵᱚᱨᱮᱱ ᱢᱟᱹᱡᱷᱤ ᱢᱟᱯᱟᱧᱡᱤ ᱡᱟᱦᱟᱸ ᱢᱮᱱᱟᱜ ᱠᱚᱣᱟ ᱟᱹᱛᱩ ᱴᱚᱞᱟ ᱨᱮ, ᱟᱹᱰᱤ ᱦᱚᱲᱜᱮ ᱱᱚᱣᱟ ᱟᱯᱰᱮᱴ ᱵᱟᱹᱱᱩᱜ ᱵᱚᱱᱟ, ᱢᱟᱨᱮ ᱵᱤᱪᱟᱹᱨ ᱫᱷᱟᱨᱟ ᱨᱮᱜᱮ ᱢᱮᱱᱟᱜ ᱵᱚᱱᱟ᱾ ᱟᱨ ᱱᱤᱛᱚᱜ ᱟᱯᱰᱮᱴ ᱵᱟᱹᱱᱩᱜ ᱵᱚᱱ ᱠᱷᱟᱹᱛᱤᱨ ᱛᱮ ᱟᱵᱚ ᱚᱱᱟ ᱩᱱᱠᱩ ᱥᱟᱶ ᱨᱮ ᱛᱟᱲᱟᱢ ᱨᱮᱵᱚᱱ ᱟᱸᱴᱚᱜ ᱠᱟᱱᱟ᱾ ᱟᱵᱚ ᱵᱚᱱ ᱵᱤᱪᱟᱹᱨᱮᱜᱼᱟ ᱪᱮᱛᱟᱱ ᱞᱮᱵᱮᱞ ᱨᱮ ᱵᱷᱮᱜᱟᱨ ᱞᱮᱠᱟ, ᱟᱵᱚ ᱵᱚᱱ ᱠᱩᱠᱢᱩ ᱠᱟᱱᱟ ᱵᱷᱮᱜᱟᱨ ᱞᱮᱠᱟ, ᱛᱟᱲᱟᱢᱮᱜᱼᱟ ᱵᱚᱱ ᱵᱷᱮᱜᱟᱨ ᱞᱮᱠᱟ᱾ ᱢᱮᱱᱠᱷᱟᱱ ᱩᱱᱠᱩ ᱡᱟᱦᱟᱸᱭ ᱥᱟᱶ ᱨᱮ, ᱡᱟᱦᱟᱸᱭ ᱥᱟᱶᱛᱮ, ᱡᱟᱦᱟᱸᱭ ᱠᱚ ᱥᱟᱞᱟᱜ ᱦᱩᱱᱟᱹᱝ ᱵᱚᱱ ᱥᱮᱱᱚᱜᱼᱟ, ᱩᱱᱠᱩ ᱟᱵᱚ ᱥᱟᱞᱟᱜ ᱨᱮ ᱵᱟᱹᱱᱩᱜ ᱠᱚᱣᱟ᱾ ᱚᱱᱟ ᱯᱨᱚᱵᱞᱮᱢ ᱠᱟᱱᱟ᱾ ᱟᱫᱚ ᱚᱱᱟ ᱫᱚ ᱨᱟᱹᱥᱠᱟᱹ ᱨᱮᱱᱟᱜ ᱠᱟᱛᱷᱟ ᱠᱟᱱᱟ᱾ ᱱᱤᱛᱚᱜ ᱡᱟᱦᱟᱸ ᱱᱤᱛᱚᱜ ᱠᱤᱱ ᱞᱟᱹᱭ ᱠᱮᱜᱼᱟ ᱱᱩᱠᱤᱱ ᱜᱚᱢᱠᱮ ᱛᱟᱹᱠᱤᱱ, ᱵᱷᱚᱵᱮᱱᱫᱨᱚ ᱜᱚᱢᱠᱮ ᱛᱟᱹᱠᱤᱱ, ᱡᱮ 41ᱴᱤ ᱟᱹᱛᱩ ᱨᱤᱱ ᱢᱟᱹᱡᱷᱤ ᱢᱟᱯᱟᱧᱡᱤ ᱠᱚ ᱥᱟᱶᱛᱮ ᱥᱮᱞᱮᱫ ᱢᱮᱱᱟᱜ ᱠᱤᱱᱟ, ᱛᱚᱯᱚᱞ ᱢᱮᱱᱟᱜ ᱠᱤᱱᱟ, ᱟᱨ ᱠᱟᱹᱢᱤ ᱦᱚᱨᱟ ᱥᱟᱹᱨᱫᱤ ᱪᱟᱹᱞᱩ ᱟᱠᱟᱱ ᱛᱟᱠᱚᱣᱟ᱾ ᱟᱫᱚ ᱟᱹᱞᱤᱧ ᱞᱤᱧ ᱢᱮᱱᱮᱫᱼᱟ, ᱡᱟᱦᱟᱸ ᱠᱮᱯᱤᱴᱟᱞ ᱤᱱᱵᱷᱮᱥᱴᱢᱮᱱᱴ ᱨᱮᱱᱟᱜ ᱠᱟᱛᱷᱟ ᱵᱚᱱ ᱨᱚᱲ ᱠᱟᱱᱟ, 500 ᱴᱟᱠᱟ ᱵᱚᱱ ᱢᱮᱱᱮᱫᱼᱟ᱾ ᱟᱫᱚ ᱟᱹᱞᱤᱧ ᱱᱚᱣᱟ ᱞᱤᱧ ᱢᱮᱱᱟ, ᱡᱩᱫᱤ ᱱᱚᱣᱟ ᱤᱫᱤ ᱠᱟᱛᱮ ᱜᱚᱢᱠᱮ ᱛᱟᱹᱠᱤᱱ ᱠᱤᱱ ᱜᱚᱲᱚ ᱫᱟᱲᱮᱭᱟᱵᱚᱱ ᱠᱷᱟᱱ ᱫᱚ, ᱟᱵᱚ ᱞᱟᱹᱜᱤᱫᱟᱜ ᱠᱟᱛᱷᱟ ᱞᱤᱧ ᱢᱮᱱᱮᱫᱼᱟ, ᱛᱮᱦᱮᱧ ᱟᱠᱷᱲᱟ ᱨᱮᱱᱟᱜ ᱠᱟᱛᱷᱟ ᱞᱤᱧ ᱞᱟᱹᱭᱮᱫᱼᱟ᱾ ᱡᱩᱫᱤ ᱟᱹᱞᱤᱧ ᱢᱮᱱᱟ, 41ᱴᱤ ᱟᱹᱛᱩ ᱠᱷᱚᱱᱟᱜ ᱦᱚᱸ ᱡᱩᱫᱤ ᱟᱵᱚ 30ᱴᱤ ᱟᱹᱛᱩ ᱨᱮᱱ ᱦᱚᱸ 50ᱴᱤ ᱠᱟᱛᱮᱱ ᱦᱚᱲ ᱠᱚ ᱮᱢᱚᱜᱚᱜᱼᱟ, ᱢᱟᱱᱮ ᱠᱚ ᱤᱱᱵᱷᱮᱥᱴᱟ, ᱠᱮᱯᱤᱴᱟᱞ ᱤᱱᱵᱷᱮᱥᱴᱢᱮᱱᱴ, ᱢᱟᱱᱮ 500 ᱴᱟᱠᱟ, ᱮᱱᱠᱷᱟᱱ ᱦᱚᱸ ᱟᱵᱚ ᱫᱚ ᱰᱷᱮᱨ ᱜᱮ ᱠᱮᱯᱤᱴᱟᱞ ᱵᱚᱱ ᱧᱟᱢ ᱫᱟᱲᱮᱭᱟᱜᱼᱟ᱾ ᱟᱨ ᱚᱱᱟ ᱤᱱᱟᱹᱜ ᱠᱮᱯᱤᱴᱟᱞ ᱛᱮᱜᱮ ᱦᱩᱱᱟᱹᱝ ᱟᱵᱚᱣᱟᱜ, ᱪᱮᱫ ᱠᱚ ᱢᱮᱱᱟ, ᱞᱟᱦᱟ ᱵᱤᱡᱽᱱᱮᱥ ᱨᱮ ᱱᱟᱦᱟᱜ ᱟᱵᱚ ᱡᱟᱦᱟᱸ ᱵᱚᱱ ᱢᱮᱱᱟ ᱠᱳᱢᱯᱟᱱᱤ ᱠᱷᱚᱱᱟᱜ ᱢᱟᱞ ᱵᱚᱱ ᱩᱴᱷᱟᱹᱣᱟ ᱟᱨ ᱥᱟᱥᱛᱟ ᱛᱮᱵᱚᱱ ᱮᱢᱟ ᱠᱚᱣᱟ, ᱰᱟᱭᱨᱮᱠᱴ ᱯᱷᱮᱠᱴᱨᱤ ᱠᱷᱚᱱᱟᱜ ᱟᱵᱚ ᱠᱳᱢᱯᱟᱱᱤ ᱟᱹᱜᱩᱭᱟ, ᱠᱳᱢᱯᱟᱱᱤ ᱟᱵᱚ ᱥᱩᱵᱤᱫᱷᱟ ᱛᱮᱵᱚᱱ ᱮᱢᱟ ᱠᱚᱣᱟ᱾ ᱛᱚ ᱟᱵᱚ ᱴᱷᱮᱱ ᱢᱤᱫᱴᱟᱝ ᱢᱚᱴᱟ ᱫᱷᱟᱨᱟ ᱯᱩᱸᱡᱤ ᱵᱟᱝ ᱦᱩᱭ ᱟᱠᱟᱱ ᱵᱷᱳᱨ ᱫᱚ ᱟᱵᱚ ᱩᱱᱟᱹᱜ ᱥᱟᱸᱜᱮ, ᱩᱱᱟᱹᱜ ᱰᱷᱮᱨ, ᱩᱱᱟᱹᱜ ᱮᱢᱟᱣᱩᱱᱴ, ᱦᱮᱵᱤ ᱮᱢᱟᱣᱩᱱᱴ ᱨᱮᱱ ᱟᱹᱜᱩ ᱠᱟᱛᱮ ᱱᱚᱰᱮ ᱢᱟ ᱵᱟᱵᱚᱱ ᱮᱢ ᱫᱟᱲᱮᱭᱟᱠᱚᱣᱟ᱾ ᱮᱱᱠᱷᱟᱱ ᱟᱵᱚ ᱱᱚᱜᱼᱚ ᱱᱚᱣᱟ ᱡᱮ ᱱᱤᱛᱚᱜ ᱦᱚᱲ ᱢᱮᱱᱟᱜ ᱠᱚᱣᱟ, ᱱᱩᱠᱩ ᱠᱚ ᱦᱚᱲ ᱠᱚ ᱡᱩᱫᱤ ᱡᱟᱦᱟᱸᱭ ᱠᱚ ᱟᱹᱛᱩ ᱨᱮᱱ ᱭᱩᱛᱷ ᱠᱚ ᱦᱩᱭᱩᱜ, ᱠᱩᱲᱤ ᱠᱚᱲᱟ ᱠᱚ ᱦᱩᱭᱩᱜ, ᱠᱤᱝᱵᱟ ᱯᱩᱨᱩᱫᱷᱩᱞ ᱠᱚ ᱦᱩᱭᱩᱜ, ᱵᱟᱵᱟ ᱛᱟᱠᱚ ᱠᱚ, ᱟᱭᱳ ᱠᱚ, ᱡᱟᱦᱟᱸ ᱜᱮ, ᱩᱱᱠᱩ ᱠᱚᱣᱟᱜ ᱜᱚᱲᱚ ᱥᱚᱦᱚᱫ ᱤᱫᱤ ᱠᱟᱛᱮ ᱟᱵᱚ ᱡᱩᱫᱤ ᱱᱤᱛᱚᱜ ᱠᱮᱯᱤᱴᱟᱞ ᱤᱱᱵᱷᱮᱥᱴᱢᱮᱱᱴ ᱱᱩᱠᱤᱱ ᱜᱚᱢᱠᱮ ᱛᱟᱹᱠᱤᱱᱟᱜ ᱢᱟᱫᱽᱫᱷᱚᱢ ᱛᱮ ᱦᱩᱭᱩᱜᱼᱟ, ᱠᱚᱢ ᱥᱮ ᱠᱚᱢ ᱟᱹᱞᱤᱧ ᱞᱤᱧ ᱦᱤᱥᱟᱹᱵ ᱵᱟᱲᱟ ᱠᱮᱜᱼᱟ, 7-8 ᱞᱟᱠᱷ ᱴᱟᱠᱟ ᱨᱮᱱᱟᱜ ᱢᱟᱢᱞᱟ ᱠᱟᱱᱟ, ᱤᱱᱟᱹᱜ ᱫᱚᱵᱚᱱ ᱧᱟᱢ ᱫᱟᱲᱮᱭᱟᱜ ᱜᱮᱭᱟ᱾ ᱛᱚ ᱟᱵᱚ ᱱᱤᱛᱚᱜ ᱢᱟ ᱥᱤᱡᱤᱱ ᱦᱟᱸᱜ ᱥᱤᱛᱩᱝ ᱫᱤᱱ ᱥᱮᱴᱮᱨᱚᱜ ᱠᱟᱱᱟ, ᱟᱵᱚ ᱱᱚᱣᱟ ᱯᱨᱳᱜᱨᱟᱢ ᱡᱩᱫᱤ ᱵᱚᱱ ᱪᱟᱹᱞᱩᱭᱟ ᱟᱨ ᱟᱵᱚ ᱦᱚᱸ ᱚᱱᱟ ᱟᱠᱷᱲᱟ ᱠᱤᱱ ᱟᱲᱟᱜ ᱟᱵᱚᱱᱟ ᱢᱤᱫ ᱫᱤᱱ ᱜᱟᱱ, ᱟᱵᱚ ᱦᱳᱭ, ᱢᱟᱱᱮ ᱟᱠᱷᱲᱟ ᱫᱚ ᱵᱟᱝ, ᱟᱠᱚᱣᱟᱜ ᱟᱠᱷᱲᱟ ᱨᱮᱜᱮ ᱠᱚᱢ ᱥᱮ ᱠᱚᱢ ᱟᱫᱷᱟ ᱜᱷᱚᱱᱴᱟ ᱜᱟᱱ ᱴᱟᱭᱤᱢ ᱵᱚᱱ ᱧᱟᱢ ᱫᱟᱲᱮᱭᱟᱜᱼᱟ ᱟᱹᱠᱤᱱᱟᱜ ᱟᱠᱷᱲᱟ ᱨᱮ, ᱟᱨ ᱟᱵᱚᱣᱟᱜ ᱠᱟᱛᱷᱟ ᱵᱚᱱ ᱞᱟᱹᱭᱟ, ᱯᱟᱥᱱᱟᱣ ᱟᱵᱚᱱ, ᱟᱨ ᱩᱱᱠᱤᱱ ᱚᱸᱰᱮ ᱠᱤᱱ ᱥᱟᱯᱳᱨᱴ ᱵᱚᱱᱟ ᱠᱤᱪᱷᱩ, ᱟᱨ ᱟᱵᱚ ᱚᱱᱟ ᱯᱨᱳᱜᱨᱟᱢ ᱦᱚᱸ ᱟᱵᱚ ᱵᱚᱱ ᱥᱯᱚᱱᱥᱚᱨ ᱫᱟᱲᱮᱭᱟᱜᱼᱟ ᱡᱩᱢᱤᱫ ᱯᱟᱦᱴᱟ ᱠᱷᱚᱱᱟᱜ᱾ ᱥᱯᱚᱱᱥᱚᱨᱥᱤᱯ ᱠᱮᱫ ᱠᱷᱟᱱ ᱵᱚᱱ ᱠᱤᱪᱷᱩ ᱟᱵᱚ ᱟᱫᱷᱟ ᱜᱷᱚᱱᱴᱟ ᱟᱵᱚ ᱮᱰᱵᱷᱟᱨᱴᱟᱭᱤᱡᱽᱢᱮᱱᱴ ᱦᱩᱭᱱᱟ, ᱟᱵᱚᱣᱟᱜ ᱵᱤᱪᱟᱨ ᱦᱚᱸᱵᱚᱱ ᱞᱟᱹᱭ ᱠᱮᱜᱼᱟ᱾ ᱮᱱᱠᱷᱟᱱ ᱫᱚ ᱟᱹᱞᱤᱧ ᱢᱮᱱᱟ ᱯᱟᱞᱮ ᱱᱚᱜᱼᱚᱭ ᱱᱟᱦᱟᱜ ᱮᱯᱨᱤᱞ ᱢᱟᱥ ᱦᱚᱸ ᱮᱦᱚᱵᱚᱜ ᱠᱟᱱ ᱛᱟᱵᱚᱱᱟ, ᱮᱯᱨᱤᱞ ᱠᱷᱟᱱ ᱫᱚ ᱟᱨ ᱦᱟᱱᱛᱮ ᱮᱯᱨᱤᱞ ᱠᱷᱟᱱ ᱢᱮ, ᱡᱩᱱ, ᱡᱩᱞᱟᱭ, ᱟᱜᱚᱥᱴ, ᱥᱮᱯᱴᱮᱢᱵᱚᱨ, ᱢᱟ ᱛᱩᱨᱩᱭ ᱵᱚᱸᱜᱟ ᱵᱷᱤᱛᱨᱤ ᱨᱮ ᱯᱟᱞᱮ ᱵᱚᱱ ᱠᱚᱢᱯᱞᱤᱴ ᱫᱟᱲᱮᱭᱟᱜᱼᱟ᱾ ᱡᱩᱫᱤ ᱵᱚᱱ ᱠᱚᱢᱯᱞᱤᱴᱟ, ᱮᱱᱠᱷᱟᱱ ᱟᱵᱚ ᱱᱚᱣᱟ ᱦᱤᱡᱩᱜ ᱠᱟᱱ ᱡᱟᱦᱟᱸ ᱥᱚᱦᱨᱟᱭ ᱢᱟᱲᱟᱝ ᱵᱷᱤᱛᱨᱤ ᱨᱮ, ᱥᱚᱦᱨᱟᱭ ᱦᱤᱡᱩᱜ ᱠᱟᱱ ᱢᱟᱲᱟᱝ ᱨᱮ ᱟᱵᱚ ᱡᱩᱫᱤ ᱠᱤᱪᱷᱩ ᱦᱮᱵᱩ ᱫᱷᱟᱨᱟ ᱮᱢᱟᱣᱩᱱᱴ ᱨᱮᱱᱟᱜ ᱱᱚᱝᱠᱟᱱᱟᱜ ᱵᱟᱨᱭᱟ ᱯᱮᱭᱟ ᱟᱭᱴᱮᱢ ᱵᱚᱱ ᱟᱹᱜᱩᱭᱟ, ᱟᱨ ᱟᱹᱛᱩ ᱟᱹᱛᱩ ᱱᱩᱠᱤᱱᱟᱜ ᱢᱟᱹᱡᱷᱤ ᱵᱟᱵᱟ, ᱯᱟᱨᱜᱟᱱᱟ ᱵᱟᱵᱟ ᱛᱟᱹᱠᱤᱱᱟᱜ ᱥᱟᱶᱛᱮ ᱟᱵᱚ ᱱᱚᱣᱟ ᱠᱟᱛᱷᱟ ᱢᱤᱢᱤᱫᱴᱟᱝ, ᱟᱹᱵᱤᱱ ᱡᱟᱦᱟᱸ ᱵᱤᱱ ᱢᱮᱱ ᱠᱮᱜᱼᱟ, ᱜᱚᱢᱠᱮ ᱛᱟᱹᱠᱤᱱ, ᱦᱟᱸᱥᱫᱟ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱞᱟᱹᱭ ᱠᱮᱜᱼᱟ, ᱟᱵᱚ ᱢᱚᱞ ᱨᱮ ᱦᱩᱭᱩᱜ, ᱵᱟᱠᱷᱟᱱ ᱫᱚᱠᱟᱱ ᱨᱮ ᱦᱩᱭᱩᱜ, ᱵᱟᱠᱷᱟᱱ ᱟᱵᱚ ᱠᱚᱢᱯᱞᱮᱠᱥ ᱨᱮ ᱦᱩᱭᱩᱜ, ᱟᱵᱚ ᱚᱱᱠᱟᱱ ᱡᱟᱭᱜᱟ ᱨᱮᱜᱮ ᱟᱵᱚ ᱫᱚ ᱠᱷᱩᱞᱟᱹ ᱢᱮᱞᱟ ᱨᱮᱦᱚᱸ ᱵᱚᱱ ᱟᱹᱠᱷᱨᱤᱧ ᱫᱟᱲᱮᱭᱟᱜᱼᱟ, ᱢᱤᱫᱴᱟᱝ ᱟᱹᱛᱩ ᱨᱮᱦᱚᱸ ᱢᱤᱫᱴᱟᱝ ᱯᱨᱳᱜᱨᱟᱢ ᱠᱟᱛᱮ, ᱵᱟᱠᱷᱟᱱ ᱦᱟᱴ ᱨᱮᱦᱚᱸ ᱵᱚᱱ ᱮᱢ ᱫᱟᱲᱮᱭᱟᱠᱚᱣᱟ᱾ ᱮᱱᱠᱷᱟᱱ ᱫᱚ ᱚᱱᱟ ᱥᱩᱵᱤᱫᱷᱟ, ᱮᱱᱠᱷᱟᱱ ᱦᱟᱴ ᱨᱮᱱᱟᱜ ᱫᱚᱨ ᱫᱟᱢ ᱟᱨ ᱟᱵᱚᱣᱟᱜ ᱫᱚᱨ ᱫᱟᱢ ᱰᱤᱯᱷᱟᱨᱮᱱᱥ ᱦᱚᱲ ᱠᱚ ᱵᱩᱡᱷᱟᱹᱣ ᱞᱮᱠᱷᱟᱱ ᱫᱚ ᱦᱚᱭᱛᱳ ᱟᱵᱚᱣᱟᱜ ᱠᱳᱢᱯᱟᱱᱤ ᱢᱟᱱᱮ ᱞᱟᱦᱟᱱᱛᱤᱜᱼᱟ ᱟᱨ ᱞᱚᱜᱚᱱ ᱵᱚᱱ ᱨᱟᱠᱟᱵᱼᱟ᱾ ᱟᱵᱚᱣᱟᱜ ᱡᱟᱦᱟᱸ ᱠᱩᱠᱢᱩ ᱢᱮᱱᱟᱜᱼᱟ, ᱵᱮᱝᱠ ᱦᱚᱸᱵᱚᱱ ᱢᱮᱱᱟ, ᱤᱧᱡᱤᱱᱤᱭᱟᱨᱤᱝ ᱠᱚᱞᱮᱡᱽ ᱦᱚᱸᱵᱚᱱ ᱢᱮᱱᱟ, ᱵᱳᱨᱰ ᱦᱚᱸᱵᱚᱱ ᱢᱮᱱᱟ, ᱥᱟᱱᱟᱢᱟᱜ ᱵᱚᱱ ᱫᱟᱲᱮᱭᱟᱜᱼᱟ᱾ ᱚᱱᱮ ᱱᱟᱦᱟᱜ ᱜᱚᱢᱠᱮ ᱠᱚ ᱛᱟᱵᱚᱱ ᱢᱮᱱᱟᱜ ᱯᱮᱭᱟ, ᱡᱟᱦᱟᱸᱭ ᱠᱚ ᱯᱷᱩᱞ ᱴᱟᱭᱤᱢ ᱯᱮ ᱠᱟᱹᱢᱤ ᱠᱟᱱᱟ, ᱟᱞᱮ ᱫᱚ ᱠᱷᱟᱹᱞᱤ ᱯᱟᱨᱴ ᱴᱟᱭᱤᱢ ᱦᱚᱲ ᱠᱟᱱᱟᱞᱮ᱾ ᱚᱱᱟᱛᱮ ᱩᱱᱟᱹᱜ ᱯᱚᱨᱮ ᱵᱟᱞᱮ ᱮᱢ ᱫᱟᱲᱮᱭᱟᱜ ᱠᱟᱱᱟ ᱱᱟᱦᱟᱜ ᱥᱚᱢᱚᱭ᱾ ᱟᱫᱚ ᱚᱱᱟ ᱦᱤᱥᱟᱹᱵ ᱛᱮᱞᱤᱧ ᱢᱮᱱᱟ, ᱚᱱᱟ ᱢᱤᱫᱴᱟᱝ ᱠᱟᱛᱷᱟ᱾ ᱟᱨ ᱢᱤᱫᱴᱟᱝ ᱫᱚᱥᱟᱨ ᱠᱟᱛᱷᱟ ᱫᱚ ᱱᱩᱠᱤᱱ ᱜᱚᱢᱠᱮ, ᱢᱟᱱᱮ ᱯᱟᱨᱜᱟᱱᱟ ᱵᱟᱵᱟ ᱛᱟᱹᱠᱤᱱ ᱴᱷᱮᱱ ᱟᱹᱞᱤᱧᱟᱜ ᱟᱹᱰᱤ ᱟᱹᱰᱤ ᱟᱸᱥ ᱟᱨ ᱠᱷᱚᱡᱽ ᱦᱚᱸ ᱱᱚᱣᱟ ᱠᱚ ᱠᱟᱱᱟ, ᱟᱵᱚ ᱡᱮ ᱪᱷᱩᱛ ᱨᱮ, ᱪᱷᱟᱹᱴᱭᱟᱹᱨ ᱨᱮ, ᱵᱤᱦᱟᱹ ᱨᱮ, ᱵᱟᱯᱞᱟ ᱨᱮ, ᱵᱷᱟᱸᱰᱟᱱ ᱨᱮ, ᱮᱢᱟᱱ ᱨᱮ ᱟᱵᱚ ᱡᱟᱦᱟᱸ ᱛᱤᱱᱟᱹᱜ ᱠᱷᱚᱨᱪᱚ ᱦᱩᱭᱩᱜ ᱠᱟᱱᱟ, ᱵᱟᱠᱷᱟᱱ ᱚᱱᱟ ᱫᱚ ᱠᱷᱚᱨᱪᱚ ᱫᱚ ᱵᱟᱹᱞᱤᱧ ᱢᱮᱱᱟ, ᱟᱵᱚᱣᱟᱜ, ᱟᱞᱮ ᱩᱲᱤᱥᱥᱟ ᱨᱮᱱᱟᱜ ᱠᱟᱛᱷᱟ ᱦᱤᱥᱟᱹᱵ ᱛᱮᱫᱚ ᱱᱚᱣᱟ ᱫᱚ ᱵᱚᱫ ᱠᱷᱚᱨᱪᱚ ᱠᱟᱱᱟ᱾ ᱟᱵᱚ ᱵᱟᱯᱞᱟ ᱨᱮ ᱟᱹᱵᱤᱱ ᱡᱟᱦᱟᱸ ᱵᱤᱱ ᱢᱮᱱ ᱠᱮᱜᱼᱟ ᱜᱚᱢᱠᱮ, ᱦᱟᱸᱥᱫᱟ ᱜᱚᱢᱠᱮ, ᱡᱟᱦᱟᱸ ᱞᱮᱠᱟ ᱵᱤᱱ ᱢᱮᱱ ᱠᱮᱜᱼᱟ, ᱡᱟᱦᱟᱸ ᱤᱧᱡᱤᱱᱤᱭᱟᱨ ᱠᱚ ᱡᱟᱦᱟᱸ ᱠᱚ ᱠᱷᱚᱨᱪᱚᱭᱮᱜᱼᱟ ᱠᱨᱳᱲ ᱠᱨᱳᱲ ᱴᱟᱠᱟ, ᱚᱱᱟ ᱫᱚ ᱠᱷᱚᱨᱪᱚ ᱫᱚ ᱵᱟᱝ ᱠᱟᱱᱟ, ᱵᱚᱫ ᱠᱷᱚᱨᱪᱚ ᱠᱟᱱᱟ᱾ ᱛᱚ ᱚᱱᱟ ᱦᱤᱥᱟᱹᱵ ᱛᱮ ᱟᱵᱚ ᱵᱚᱱ ᱢᱮᱱᱮᱜᱼᱟ, ᱟᱵᱚᱨᱮᱱ ᱦᱚᱲ ᱦᱚᱸ ᱚᱱᱟ ᱵᱚᱫ ᱠᱷᱚᱨᱪᱚ ᱠᱷᱚᱱ ᱥᱟᱦᱟ ᱞᱟᱹᱜᱤᱫ ᱛᱮ ᱠᱷᱟᱱ ᱫᱚ ᱟᱵᱚᱣᱟᱜ ᱡᱟᱦᱟᱸ ᱵᱤᱪᱟᱨ ᱦᱩᱭᱩᱜᱼᱟ ᱢᱟᱹᱡᱷᱤ ᱢᱟᱯᱟᱧᱡᱤ ᱢᱟᱦᱚᱞ ᱨᱮ, ᱡᱮ ᱱᱚᱜᱼᱚ ᱱᱚᱝᱠᱟᱱ ᱠᱟᱛᱷᱟ, ᱱᱚᱣᱟ ᱪᱮᱫ ᱞᱮᱠᱟ ᱵᱷᱟᱸᱰᱟᱱ, ᱟᱞᱮ ᱯᱟᱦᱴᱟ ᱱᱮᱛᱟᱨ ᱱᱚᱝᱠᱟ ᱦᱩᱭᱩᱜ ᱠᱟᱱᱟ ᱵᱷᱟᱸᱰᱟᱱ ᱨᱮ, ᱢᱟᱱᱮ ᱵᱷᱟᱸᱰᱟᱱ ᱨᱮ ᱟᱵᱚ ᱡᱚᱛᱚ ᱦᱚᱲ, ᱢᱟᱱᱮ ᱟᱞᱮ ᱱᱮᱥ ᱨᱮᱜᱮ ᱟᱹᱞᱤᱧ ᱢᱟ ᱱᱤᱛᱚᱜ ᱫᱤᱥᱚᱢ ᱨᱮ ᱵᱟᱹᱱᱩᱜ ᱞᱤᱧᱟ, ᱟᱹᱛᱩ ᱫᱤᱥᱚᱢ ᱨᱮ ᱱᱚᱣᱟ ᱠᱚ ᱠᱟᱹᱢᱤ ᱯᱩᱨᱟᱹᱣ ᱞᱟᱹᱜᱤᱫ ᱠᱩᱠᱢᱩ ᱠᱚ ᱯᱟᱦᱴᱟ ᱜᱮ ᱯᱟᱸᱡᱟ ᱞᱟᱹᱜᱤᱫ ᱜᱤᱫᱽᱨᱟᱹ ᱠᱚ ᱡᱚᱛᱚ ᱞᱤᱧ ᱵᱷᱮᱡᱟ ᱠᱟᱜᱼᱟ, ᱠᱤᱢᱤᱱ ᱠᱚᱦᱚᱸ ᱵᱟᱹᱦᱩ ᱠᱚᱦᱚᱸ ᱚᱱᱛᱮ ᱨᱮᱜᱮ ᱞᱤᱧ ᱫᱚᱦᱚ ᱟᱠᱟᱫ ᱠᱚᱣᱟ᱾ ᱟᱹᱛᱩ ᱫᱤᱥᱚᱢ ᱨᱮ ᱛᱟᱦᱮᱱ ᱠᱚ ᱯᱟᱹᱨᱠᱟᱹᱜ ᱠᱟᱱᱟ ᱟᱨ ᱞᱤᱧ ᱯᱷᱳᱴᱳ ᱟᱠᱟᱫ ᱠᱚᱣᱟ, ᱢᱮᱱᱟᱜ ᱠᱚᱜᱮᱭᱟ᱾ ᱚᱸᱰᱮ ᱠᱷᱚᱱ ᱟᱞᱮ ᱞᱮ ᱵᱩᱡᱷᱟᱹᱣ ᱠᱮᱜᱼᱟ, ᱱᱮᱥ ᱜᱮ ᱠᱚᱢ ᱥᱮ ᱠᱚᱢ ᱵᱟᱯᱞᱟ ᱠᱚ, ᱵᱷᱟᱸᱰᱟᱱ ᱠᱚ, ᱮᱢᱟᱱ ᱛᱮᱢᱟᱱ ᱠᱷᱟᱱ ᱯᱮᱲᱟ ᱞᱟᱹᱭ ᱫᱚ ᱟᱹᱞᱤᱧ ᱞᱤᱧ ᱢᱮᱱᱮᱫᱼᱟ, ᱢᱤᱱᱤᱢᱟᱢ 10ᱴᱤ ᱜᱟᱱ ᱱᱚᱝᱠᱟᱱ ᱦᱩᱭ ᱟᱠᱟᱱᱟ ᱯᱨᱳᱜᱨᱟᱢ, ᱟᱹᱞᱤᱧ ᱚᱸᱰᱮ ᱮᱴᱮᱱᱰ ᱦᱩᱭ ᱟᱹᱞᱤᱧ ᱠᱟᱱᱟ᱾ ᱟᱨ ᱩᱱᱠᱩ ᱜᱤᱫᱽᱨᱟᱹ ᱚᱱᱟ ᱞᱟᱭᱮᱠ ᱵᱟᱠᱚ ᱵᱮᱱᱟᱣ ᱟᱠᱟᱱᱟ, ᱩᱱᱠᱩ ᱚᱸᱰᱮ ᱠᱷᱚᱱ ᱠᱚ ᱢᱮᱱᱮᱡᱟ᱾ ᱮᱱᱠᱷᱟᱱ ᱟᱹᱞᱤᱧ ᱱᱚᱰᱮ ᱠᱷᱚᱱ ᱯᱩᱭᱥᱟᱹ ᱞᱤᱧ ᱵᱷᱮᱡᱟ ᱟᱠᱟᱱᱟ, ᱢᱟᱱᱮ ᱛᱤᱱᱟᱹᱜ ᱴᱟᱠᱟ ᱞᱤᱧ ᱞᱟᱹᱭ ᱞᱮᱠᱷᱟᱱ ᱜᱟᱱᱚᱜᱼᱟ, ᱞᱟᱵᱟᱲ ᱢᱮᱥᱟ ᱟᱹᱰᱤ ᱜᱟᱱ ᱜᱮ ᱞᱟᱹᱭᱚᱜᱼᱟ᱾ ᱟᱫᱚᱞᱤᱧ ᱧᱮᱞᱟ ᱱᱚᱣᱟ ᱦᱚᱸ ᱢᱤᱫᱴᱟᱝ ᱢᱤᱥᱢᱮᱱᱮᱡᱽᱢᱮᱱᱴ ᱟᱨ ᱵᱟᱠᱷᱟᱱ ᱪᱮᱫ ᱠᱚ ᱢᱮᱱᱟ, ᱮᱠᱥᱯᱮᱱᱰᱤᱪᱟᱨ, ᱢᱤᱥ ᱮᱠᱥᱯᱮᱱᱥᱮᱥ ᱠᱟᱱᱟ, ᱵᱮᱠᱟᱨ ᱵᱮᱠᱟᱨ ᱞᱮᱠᱟᱱᱟᱜ ᱠᱟᱛᱷᱟ ᱠᱟᱱᱟ᱾ ᱥᱟᱝᱥᱠᱨᱤᱛᱤᱠ ᱯᱚᱨᱚᱢᱯᱚᱨᱟ ᱦᱩᱭ ᱫᱟᱲᱮᱭᱟᱜᱼᱟ, ᱚᱱᱟᱨᱮ ᱟᱨᱦᱚᱸ ᱠᱟᱹᱡ ᱢᱚᱰᱤᱯᱷᱟᱭ ᱪᱮᱫ ᱞᱮᱠᱟᱛᱮ ᱱᱚᱣᱟ ᱠᱟᱛᱷᱟ ᱵᱚᱱ ᱟᱹᱨᱩ ᱧᱚᱜᱟ᱾ ᱯᱩᱭᱥᱟᱹ ᱵᱚᱱ ᱠᱷᱚᱨᱪᱚᱭᱟ, ᱫᱟᱱᱮᱫ ᱜᱮᱭᱟ ᱵᱚᱱ, ᱢᱮᱱᱠᱷᱟᱱ ᱫᱟᱱ ᱨᱮᱱᱟᱜ ᱯᱷᱟᱭᱫᱟ ᱫᱚ ᱟᱵᱚ ᱫᱚ ᱵᱟᱵᱚᱱ ᱧᱟᱢᱮᱫᱼᱟ, ᱮᱴᱟᱜ ᱦᱚᱲ ᱠᱚ ᱧᱟᱢᱮᱫᱼᱟ᱾ ᱡᱮᱢᱛᱤ ᱵᱷᱟᱸᱰᱟᱱ ᱨᱮ ᱢᱤᱫ ᱦᱚᱲ ᱥᱟᱭᱠᱮᱞ ᱮ ᱫᱟᱱᱮᱜᱼᱟ, ᱥᱟᱭᱠᱮᱞ ᱫᱚ 5000, 6000 ᱛᱮ ᱠᱤᱨᱤᱧᱮᱫ ᱜᱮᱭᱟᱭ, ᱢᱮᱱᱠᱷᱟᱱ ᱢᱤᱫᱴᱟᱝ ᱫᱟᱱ ᱟᱭ ᱠᱟᱱᱟ ᱵᱟᱝᱟ ᱢᱤᱫᱴᱟᱝ ᱥᱤᱢ ᱪᱮ ᱢᱤᱫᱴᱟᱝ ᱢᱮᱨᱚᱢ ᱛᱮ, ᱮᱱᱠᱷᱟᱱ ᱚᱱᱟ ᱫᱚ ᱩᱱᱤ ᱫᱚ ᱫᱟᱢ 1000 ᱴᱟᱠᱟᱭ ᱧᱟᱢᱮᱜᱼᱟ, ᱠᱷᱟᱱ 5000 ᱮ ᱠᱷᱚᱨᱪᱚ ᱠᱮᱜᱼᱟ᱾ ᱢᱮᱱᱠᱷᱟᱱ ᱡᱟᱦᱟᱸᱭ ᱢᱟᱨᱣᱟᱲᱤ ᱤᱫᱤ ᱠᱮᱜᱼᱟᱭ, ᱵᱟᱠᱷᱟᱱ ᱡᱟᱦᱟᱸᱭ ᱫᱚᱠᱟᱱᱮ ᱤᱫᱤ ᱠᱮᱜᱼᱟ, ᱩᱱᱤ ᱫᱚᱠᱟᱱ ᱢᱟᱛᱚ 5000 ᱯᱩᱭᱥᱟᱹ ᱢᱟᱭ ᱞᱟᱵᱷ ᱠᱮᱫ ᱜᱮᱭᱟ, ᱢᱮᱱᱠᱷᱟᱱ ᱟᱵᱚᱭᱤᱡ ᱡᱟᱦᱟᱸᱭ ᱞᱟᱵᱷ ᱠᱮᱜᱼᱟᱭ, ᱟᱫᱚ ᱥᱚᱢᱟᱡᱽ ᱨᱮᱱᱟᱜ ᱠᱟᱹᱢᱤ ᱨᱮᱫᱚ ᱚᱠᱟᱨᱮ ᱞᱟᱹᱠᱛᱤ ᱫᱚ ᱦᱮᱡ ᱮᱱᱟ? ᱱᱚᱜᱼᱚ ᱱᱚᱝᱠᱟ ᱜᱮ ᱟᱹᱰᱤ ᱜᱟᱱ ᱡᱮ ᱞᱩᱜᱽᱲᱤ ᱞᱟᱯᱚ ᱦᱚᱸ, ᱡᱮᱢᱛᱤ ᱜᱚᱡ ᱜᱩᱨ ᱨᱮ ᱦᱩᱭᱩᱜ ᱠᱟᱱᱟ, ᱡᱟᱦᱟᱸ ᱠᱚ ᱜᱚᱡ ᱮᱱᱟ, ᱜᱩᱨ ᱮᱱᱟᱭ, ᱵᱟᱠᱷᱟᱱ ᱱᱟᱥ ᱮᱱᱟ, ᱵᱟᱠᱷᱟᱱ ᱵᱚᱸᱜᱟ ᱫᱤᱥᱚᱢ ᱮᱱ ᱛᱟᱵᱚᱱᱟ ᱦᱚᱲ, ᱩᱱᱤ ᱴᱷᱮᱱ ᱵᱚᱱ ᱪᱟᱞᱟᱜᱼᱟ᱾ ᱛᱤᱥ ᱦᱚᱸ ᱞᱩᱜᱽᱲᱤ ᱡᱤᱣᱤᱫ ᱨᱮ ᱦᱟᱲᱟᱢ ᱠᱚᱲᱟᱭ ᱛᱟᱦᱮᱱ ᱨᱮ, ᱪᱮ ᱵᱩᱲᱦᱤ ᱛᱟᱦᱮᱱ ᱨᱮ, ᱟᱭᱳ ᱵᱟᱵᱟ ᱦᱤᱥᱟᱹᱵ ᱛᱮ ᱢᱤᱫ ᱵᱮᱲᱟ ᱠᱟᱹᱡ ᱵᱮᱥ ᱡᱚᱢ ᱧᱩ ᱢᱟᱵᱚᱱ ᱮᱢ ᱫᱟᱲᱮᱭᱟᱭ ᱠᱟᱱᱟ, ᱞᱩᱜᱽᱲᱤ ᱞᱟᱯᱚ ᱵᱚᱱ ᱮᱢ ᱫᱟᱲᱮᱭᱟᱭ ᱠᱟᱱᱟ, ᱢᱮᱱᱠᱷᱟᱱ ᱡᱟᱦᱟᱸ ᱦᱤᱞᱳᱜ ᱵᱚᱸᱜᱟ ᱛᱟᱞᱟᱭᱮᱱᱟ, ᱤᱱᱟᱹ ᱡᱮᱛᱮ ᱦᱚᱲ ᱢᱤᱢᱤᱫᱴᱟᱝ ᱞᱩᱜᱽᱲᱤ ᱵᱚᱱ ᱥᱟᱵ ᱠᱮᱫ ᱵᱚᱱ ᱪᱟᱞᱟᱣᱮᱱᱟ, ᱟᱨ ᱚᱱᱟ ᱞᱩᱜᱽᱲᱤ ᱫᱚ ᱡᱚᱛᱚ ᱠᱷᱚᱱ ᱠᱚᱢᱡᱳᱨ ᱦᱩᱭᱩᱜ ᱢᱟ ᱟᱨ ᱥᱚᱥᱛᱟ ᱛᱮ ᱦᱩᱭᱩᱜ ᱢᱟ, ᱪᱮᱫᱟᱜ ᱪᱮ ᱤᱫᱤᱭᱟᱵᱚᱱ ᱠᱷᱟᱹᱞᱤ ᱱᱟᱥᱮᱱᱟᱜ ᱵᱚᱱ ᱫᱟᱯᱟᱞ ᱧᱚᱜ ᱠᱟᱫᱮᱭᱟ ᱟᱨ ᱵᱚᱱ ᱪᱟᱯᱟᱫ ᱜᱤᱰᱤ ᱠᱟᱱᱟ᱾ ᱛᱚ ᱱᱚᱜᱼᱚ ᱱᱚᱣᱟ ᱫᱚ ᱟᱹᱞᱤᱧ ᱫᱚ ᱢᱟᱱᱮ ᱢᱤᱥᱢᱮᱱᱮᱡᱽᱢᱮᱱᱴ ᱞᱤᱧ ᱢᱮᱱᱟ, ᱢᱤᱥ ᱮᱠᱥᱯᱮᱱᱥᱮᱥ ᱞᱤᱧ ᱢᱮᱱᱟ, ᱵᱚᱫ ᱠᱷᱚᱨᱪᱚ ᱞᱤᱧ ᱢᱮᱱᱟ᱾ ᱚᱱᱠᱟ ᱟᱠᱟᱨ ᱛᱮ ᱡᱩᱫᱤ ᱜᱤᱫᱽᱨᱟᱹ ᱦᱚᱸᱵᱚᱱ ᱪᱟᱞᱟᱜ ᱠᱟᱱᱟ, ᱜᱤᱫᱽᱨᱟᱹ ᱦᱚᱸ ᱢᱤᱫ ᱫᱷᱟᱣ ᱨᱮᱵᱚᱱ ᱞᱩᱜᱽᱲᱤᱭᱟᱭ ᱠᱟᱱᱟ, ᱡᱮᱢᱛᱤ ᱟᱭᱳ ᱵᱟᱵᱟ ᱞᱩᱜᱽᱲᱤ ᱵᱟᱠᱚ ᱠᱤᱨᱤᱧ ᱫᱟᱲᱮᱭᱟᱜᱼᱟ᱾ ᱛᱚ ᱱᱤᱛᱚᱜ ᱞᱮᱠᱟ ᱦᱤᱥᱟᱹᱵ ᱛᱮ ᱟᱹᱞᱤᱧ ᱫᱚᱞᱤᱧ ᱢᱮᱱᱟ ᱡᱮ ᱥᱮᱭᱟᱨ ᱱᱤᱛᱚᱜ ᱢᱮᱱᱟᱜ ᱛᱟᱵᱚᱱᱟ, ᱠᱮᱯᱤᱴᱟᱞ ᱤᱱᱵᱷᱮᱥᱴᱢᱮᱱᱴ ᱥᱟᱶᱛᱮ ᱡᱟᱦᱟᱸ ᱥᱮᱭᱟᱨ ᱢᱮᱱᱟᱜᱼᱟ, ᱛᱮᱦᱮᱧ ᱪᱮᱫᱟᱜ ᱡᱟᱦᱟᱸᱭ ᱜᱤᱫᱽᱨᱟᱹ ᱡᱟᱦᱟᱸᱭ ᱦᱤᱡᱩᱜ ᱠᱟᱱ ᱛᱟᱵᱚᱱᱟ, ᱱᱟᱣᱟ ᱯᱮᱲᱟ ᱪᱮ ᱱᱟᱣᱟ ᱜᱤᱫᱽᱨᱟᱹ ᱱᱚᱣᱟ ᱟᱵᱚ ᱥᱳᱥᱟᱭᱴᱤ ᱨᱮ ᱢᱮᱥᱟᱜ ᱠᱟᱱᱟ, ᱩᱱᱤ ᱞᱟᱹᱜᱤᱫ ᱪᱮᱫᱟᱜ ᱥᱮᱭᱟᱨ ᱜᱮ ᱵᱟᱵᱚᱱ ᱠᱤᱨᱤᱧᱟ? ᱡᱩᱢᱤᱫ ᱨᱮᱱᱟᱜ ᱡᱮ ᱥᱮᱭᱟᱨ ᱪᱮᱫᱟᱜ ᱵᱟᱵᱚᱱ ᱠᱤᱨᱤᱧᱟ ᱛᱮ ᱵᱟᱵᱚᱱ ᱫᱚᱦᱚᱭᱟ? ᱱᱚᱣᱟ ᱢᱟ ᱡᱟᱦᱟᱸ ᱞᱮᱠᱟ ᱜᱚᱢᱠᱮ ᱛᱟᱹᱠᱤᱱ, ᱦᱟᱸᱥᱫᱟ ᱜᱚᱢᱠᱮ ᱡᱟᱦᱟᱸ ᱞᱮᱠᱟ ᱠᱤᱱ ᱞᱟᱹᱭ ᱠᱮᱜᱼᱟ, ᱢᱟᱱᱮ ᱚᱱᱟ ᱢᱟ ᱡᱚᱱᱢᱚ ᱡᱚᱱᱢᱟᱱᱛᱚᱨ ᱨᱮᱱᱟᱜ ᱠᱟᱛᱷᱟ ᱠᱟᱱᱟ᱾ ᱛᱮᱦᱮᱧ ᱠᱳᱢᱯᱟᱱᱤ ᱵᱮᱱᱟᱣ ᱠᱟᱱᱟ, ᱵᱟᱦᱟᱫᱩᱨ ᱜᱚᱢᱠᱮ ᱛᱟᱹᱠᱤᱱᱟᱜ ᱫᱚ ᱵᱟᱝ ᱠᱟᱱᱟ, ᱡᱮ ᱩᱱᱠᱤᱱ ᱡᱤᱵᱚᱱ ᱵᱷᱳᱨ ᱨᱮᱱᱟᱜ ᱠᱟᱛᱷᱟ ᱵᱟᱝ ᱠᱟᱱᱟ᱾ ᱯᱤᱲᱦᱤ ᱫᱚᱨ ᱯᱤᱲᱦᱤ ᱛᱮᱦᱮᱧ ᱢᱤᱫᱴᱟᱝ 500 ᱴᱟᱠᱟ ᱥᱮᱭᱟᱨ ᱤᱱᱵᱷᱮᱥᱴᱢᱮᱱᱴ ᱵᱚᱱ ᱢᱮᱱᱮᱜᱼᱟ, ᱢᱤᱫ ᱫᱷᱟᱣ 100 ᱴᱟᱠᱟ ᱨᱮᱱᱟᱜ ᱢᱤᱫᱴᱟᱝ ᱥᱮᱭᱟᱨ ᱫᱟᱢ, ᱠᱤᱱᱛᱩ ᱥᱚᱢᱚᱭ ᱦᱤᱡᱩᱜᱼᱟ ᱢᱤᱫᱴᱟᱝ ᱥᱮᱭᱟᱨ ᱨᱮᱱᱟᱜ ᱫᱟᱢ 5000 ᱴᱟᱠᱟ ᱦᱩᱭᱩᱜᱼᱟ᱾ ᱛᱚ ᱚᱱᱟ ᱤᱫᱤ ᱠᱟᱛᱮ ᱩᱱ ᱡᱚᱠᱷᱚᱡ ᱡᱟᱦᱟᱸ ᱛᱮᱦᱮᱧ ᱵᱚᱱ ᱤᱱᱵᱷᱮᱥᱴ ᱟᱠᱟᱫᱟ, 25 ᱵᱚᱪᱷᱚᱨ ᱯᱚᱨᱮ ᱚᱱᱟ ᱨᱮᱱᱟᱜ ᱰᱤᱵᱤᱰᱮᱱᱰ ᱵᱚᱱ ᱧᱟᱢᱮᱫ ᱜᱮᱭᱟ, ᱚᱱᱟ ᱨᱮᱱᱟᱜ ᱡᱟᱦᱟᱸ ᱱᱟᱦᱟᱜ ᱥᱮᱭᱟᱨ ᱵᱷᱮᱞᱩ ᱡᱟᱦᱟᱸ ᱵᱟᱲᱦᱟᱜ ᱠᱟᱱ ᱛᱟᱵᱚᱱᱟ, ᱚᱱᱟ ᱤᱫᱤ ᱠᱟᱛᱮ ᱫᱚᱨᱠᱟᱨ ᱯᱟᱲᱟᱜ ᱠᱷᱟᱱ ᱟᱵᱚ ᱥᱮᱭᱟᱨ ᱢᱟᱨᱠᱮᱴ ᱨᱮ ᱟᱵᱚ ᱪᱮᱫ ᱠᱚ ᱢᱮᱱᱟ, ᱱᱤᱯᱴᱤ ᱨᱮ ᱵᱟᱠᱷᱟᱱ ᱥᱮᱱᱥᱮᱠᱥ ᱨᱮ ᱟᱵᱚ ᱵᱚᱱ ᱨᱮᱡᱤᱥᱴᱨᱮᱥᱚᱱ ᱫᱟᱲᱮᱭᱟᱜᱼᱟ᱾ ᱚᱸᱰᱮ ᱠᱷᱚᱱᱟᱜ ᱦᱚᱸ ᱟᱵᱚ ᱥᱮᱭᱟᱨ ᱫᱤᱥᱚᱢ ᱦᱚᱲ ᱴᱷᱮᱱ ᱠᱷᱚᱱ ᱮᱢ ᱫᱟᱲᱮᱭᱟᱵᱚᱱᱟ᱾ ᱢᱮᱱᱠᱷᱟᱱ ᱦᱟᱸᱥᱫᱟ ᱜᱚᱢᱠᱮ ᱛᱟᱹᱠᱤᱱᱟᱜ ᱵᱟᱨ ᱵᱟᱨ ᱧᱩᱛᱩᱢ ᱞᱤᱧ ᱞᱟᱹᱭᱮᱜᱼᱟ, ᱡᱮᱢᱚᱱ ᱩᱱᱠᱤᱱ ᱠᱤᱱ ᱢᱮᱱ ᱠᱮᱜᱼᱟ ᱡᱮ ᱩᱱᱟᱹᱜ ᱥᱮᱬᱟ ᱦᱚᱲ ᱢᱮᱱᱟᱜ ᱵᱚᱱᱟ, ᱩᱱᱟᱹᱜ ᱡᱟᱭᱜᱟ ᱨᱮ ᱢᱮᱱᱟᱜ ᱵᱚᱱᱟ, ᱢᱟᱨᱠᱮᱴ ᱢᱮᱱᱟᱜ ᱵᱚᱱᱟ, ᱡᱟᱦᱟᱸ ᱦᱤᱞᱳᱜ ᱠᱚ ᱵᱟᱲᱟᱭᱟ ᱡᱮ ᱵᱟᱝ 20 ᱵᱚᱪᱷᱚᱨ ᱦᱩᱭᱱᱟ, 25 ᱵᱚᱪᱷᱚᱨ ᱦᱩᱭᱱᱟ ᱠᱳᱢᱯᱟᱱᱤ ᱪᱟᱞᱟᱜ ᱠᱟᱱᱟ, ᱟᱨ ᱟᱹᱫᱤᱵᱟᱹᱥᱤ ᱫᱟᱨᱟᱭ ᱛᱮᱜᱮ, ᱟᱹᱫᱤᱵᱟᱹᱥᱤ ᱠᱚ ᱞᱟᱹᱜᱤᱫ ᱜᱮ, ᱟᱹᱫᱤᱵᱟᱹᱥᱤ ᱠᱚᱣᱟᱜ ᱵᱷᱟᱹᱞᱟᱹᱭ ᱞᱟᱹᱜᱤᱫ ᱜᱮ ᱱᱚᱣᱟ ᱠᱳᱢᱯᱟᱱᱤ ᱠᱟᱹᱢᱤ ᱠᱟᱱ ᱛᱟᱵᱚᱱᱟ, ᱮᱱᱠᱷᱟᱱ ᱫᱚ ᱱᱚᱰᱮ ᱫᱚᱵᱚᱱ ᱤᱱᱵᱷᱮᱥᱴ ᱜᱮᱭᱟ, ᱮᱱᱠᱷᱟᱱ ᱤᱱᱵᱷᱮᱥᱴᱢᱮᱱᱴ ᱰᱷᱮᱨᱚᱜᱼᱟ᱾ ᱟᱨ 50 ᱥᱟᱞ ᱵᱷᱤᱛᱨᱤ ᱨᱮᱜᱮ ᱟᱵᱚ ᱫᱚ ᱟᱫᱚ ᱦᱚᱲ ᱞᱟᱹᱞᱟᱹᱭ ᱦᱚᱸ ᱵᱟᱭ ᱦᱩᱭᱩᱜᱼᱟ, ᱰᱳᱱᱮᱥᱚᱱ ᱠᱚᱭ ᱦᱚᱸ ᱵᱟᱭ ᱦᱩᱭᱩᱜᱼᱟ, ᱟᱵᱚ ᱴᱷᱮᱱ ᱴᱟᱠᱟ ᱵᱮᱱᱟᱜᱼᱟ, ᱟᱵᱚ ᱴᱷᱮᱱ ᱴᱟᱠᱟ ᱵᱚᱱ ᱟᱨᱡᱟᱣ ᱫᱟᱲᱮᱭᱟᱜᱼᱟ, ᱟᱞᱜᱟᱛᱮ ᱦᱚᱲ ᱰᱳᱱᱮᱥᱚᱱ ᱠᱚ ᱮᱢᱚᱜᱼᱟ, ᱟᱵᱚᱣᱟᱜ ᱠᱟᱹᱢᱤ ᱦᱚᱨᱟ ᱡᱟᱵᱚᱛᱤᱭᱚ ᱠᱷᱮᱛᱨᱚ ᱨᱮ ᱟᱵᱚ ᱵᱚᱱ ᱞᱟᱦᱟ ᱫᱟᱲᱮᱭᱟᱜᱼᱟ᱾ ᱛᱚ ᱱᱤᱛᱚᱜ ᱨᱮᱱᱟᱜ ᱠᱟᱹᱢᱤ ᱦᱩᱭᱩᱜ ᱠᱟᱱᱟ ᱟᱵᱚ ᱢᱟᱹᱡᱷᱤ ᱢᱟᱯᱟᱧᱡᱤ ᱦᱚᱲ ᱠᱟᱹᱡ ᱴᱨᱮᱱᱤᱝ ᱯᱨᱚᱯᱚᱨᱞᱤ ᱮᱢᱚᱜ ᱫᱚᱨᱠᱟᱨ, ᱢᱳᱴᱤᱵᱷᱮᱴ ᱫᱚᱨᱠᱟᱨ, ᱩᱱᱠᱩ ᱠᱚ ᱢᱟᱫᱽᱫᱷᱚᱢ ᱛᱮ, ᱡᱮᱦᱮᱛᱩ ᱟᱵᱚ ᱟᱹᱛᱩ ᱨᱮᱱ ᱦᱚᱲ ᱠᱟᱱᱟ ᱵᱚᱱ, ᱢᱟᱹᱡᱷᱤ ᱢᱟᱯᱟᱧᱡᱤᱭᱟᱜ ᱠᱟᱛᱷᱟ ᱫᱚ ᱩᱱᱟᱹᱜ ᱞᱚᱜᱚᱱ ᱫᱚ ᱵᱟᱠᱚ ᱜᱤᱰᱤ ᱵᱟᱝ ᱜᱚᱫ ᱠᱟᱜᱼᱟ ᱟᱹᱛᱩ ᱦᱚᱲ ᱫᱚ, ᱪᱮ ᱢᱟᱹᱡᱷᱤ ᱦᱚᱯᱚᱱ ᱠᱚᱫᱚ᱾ ᱚᱱᱠᱟ ᱦᱤᱥᱟᱹᱵ ᱛᱮ ᱱᱤᱛᱚᱜ ᱢᱟᱹᱡᱷᱤ ᱠᱚ ᱣᱟᱨᱰ ᱱᱟᱦᱟᱜ ᱜᱩᱯᱤ ᱞᱤᱧ ᱢᱮᱱ ᱠᱷᱟᱱ ᱦᱟᱸᱜ ᱟᱹᱰᱤ ᱵᱮᱥ ᱴᱷᱤᱠ ᱵᱟᱭ ᱵᱩᱡᱷᱟᱹᱜ ᱠᱟᱱᱟ᱾ ᱮᱱᱦᱚᱸ ᱯᱟᱨᱜᱟᱱᱟ ᱵᱟᱵᱟ ᱛᱟᱹᱠᱤᱱ ᱠᱟᱱᱟ ᱠᱤᱱ ᱢᱟᱹᱡᱷᱤ ᱠᱚᱨᱮᱱ, ᱚᱱᱟ ᱦᱟᱸᱜ ᱵᱟᱹᱞᱤᱧ, ᱟᱹᱰᱤ ᱴᱷᱤᱠ ᱟᱹᱲᱟᱹ ᱵᱟᱹᱞᱤᱧ ᱧᱟᱢ ᱫᱟᱲᱮᱭᱟᱜ ᱠᱟᱱᱟ᱾ ᱡᱟᱦᱟᱸ ᱩᱱᱠᱤᱱ ᱨᱮᱱ ᱟᱹᱭᱩᱨᱤᱭᱟᱹ ᱠᱟᱱᱟ ᱠᱤᱱ, ᱚᱱᱠᱟ ᱦᱤᱥᱟᱹᱵ ᱛᱮ ᱛᱮᱦᱮᱧ ᱡᱩᱫᱤ ᱱᱚᱝᱠᱟᱱ ᱥᱤᱠᱠᱷᱤᱛ ᱥᱤᱭᱟᱱ ᱦᱚᱲ ᱠᱟᱱᱟ ᱠᱤᱱ ᱟᱨ ᱮᱠᱫᱚᱢ ᱯᱨᱩᱵᱷᱮᱱ ᱠᱟᱱᱟ ᱠᱤᱱ, ᱡᱟᱦᱟᱸ ᱨᱮ ᱵᱷᱚᱵᱮᱱᱫᱨᱚ ᱜᱚᱢᱠᱮ ᱛᱟᱹᱠᱤᱱ ᱡᱟᱦᱟᱸᱭ ᱩᱱᱠᱤᱱ ᱫᱚ ᱯᱨᱩᱵᱷ ᱟᱠᱟᱫ ᱠᱤᱱ, ᱟᱹᱠᱤᱱᱟᱜ ᱞᱟᱭᱤᱯᱷ ᱨᱮ ᱚᱱᱟ ᱠᱤᱱ ᱧᱮᱞ ᱦᱚᱪᱚ ᱟᱠᱟᱫ, ᱮᱱᱠᱷᱟᱱ ᱩᱱᱠᱤᱱᱟᱜ ᱧᱮᱞᱛᱮ ᱡᱟᱦᱟᱸᱭ ᱦᱚᱸ ᱵᱟᱠᱚ ᱨᱚᱲ ᱥᱤᱲᱤᱡ ᱫᱟᱲᱮᱭᱟᱜ ᱠᱟᱱᱟ᱾ ᱟᱞᱮ ᱞᱮᱠᱟᱱ ᱦᱚᱲ ᱫᱚ, ᱟᱹᱞᱤᱧ ᱡᱩᱫᱤ ᱞᱤᱧ ᱢᱮᱱᱟ, ᱟᱢ ᱢᱟ ᱪᱟᱹᱠᱨᱤ ᱴᱟᱠᱟ ᱛᱮ ᱴᱟᱠᱟ ᱛᱟᱢ ᱢᱮᱱᱟᱜᱼᱟ, ᱪᱟᱸᱫᱚ ᱯᱩᱨᱟᱹᱣ ᱮᱱ ᱠᱷᱟᱱ ᱫᱚᱨᱢᱟᱢ ᱧᱟᱢᱮᱜᱼᱟ, ᱥᱮᱬᱟ ᱥᱮᱬᱟᱢ ᱠᱟᱛᱷᱟᱭᱮᱜᱼᱟ, ᱱᱚᱰᱮ ᱫᱚ ᱟᱢ ᱫᱚ ᱪᱮᱫ? ᱚᱱᱠᱟ ᱦᱚᱸᱠᱚ ᱢᱮᱱ ᱫᱟᱲᱮᱭᱟᱜᱼᱟ, ᱢᱮᱱᱠᱷᱟᱱ ᱟᱹᱠᱤᱱ ᱫᱚ ᱚᱱᱟ ᱠᱟᱛᱷᱟ ᱵᱟᱠᱚ ᱢᱮᱱ ᱫᱟᱲᱮᱭᱟᱜ ᱠᱟᱱᱟ, ᱪᱮᱫᱟᱜ ᱪᱮ ᱟᱹᱠᱤᱱ ᱫᱚ ᱚᱞᱨᱮᱰᱤ ᱯᱨᱩᱵᱷ ᱟᱠᱟᱫ ᱠᱤᱱ᱾ ᱟᱫᱚ ᱢᱳᱴᱤᱵᱷᱮᱥᱚᱱ ᱞᱟᱹᱜᱤᱫ ᱦᱚᱲ ᱦᱚᱸ ᱟᱭᱠᱚᱱ, ᱡᱟᱦᱟᱸ ᱞᱮᱠᱟ ᱦᱟᱸᱥᱫᱟ ᱜᱚᱢᱠᱮ ᱛᱟᱹᱠᱤᱱ ᱢᱮᱱᱟᱜ ᱟᱭᱠᱚᱱ, ᱵᱟᱦᱟᱫᱩᱨ ᱜᱚᱢᱠᱮ ᱛᱟᱹᱠᱤᱱ ᱢᱮᱱᱟᱜ ᱠᱟᱱᱟ, ᱟᱭᱠᱚᱱ ᱠᱟᱱᱟ ᱠᱤᱱ᱾ ᱛᱚ ᱟᱯᱮ ᱠᱚᱫᱚ ᱢᱤᱫᱴᱟᱝ ᱦᱚᱲ ᱠᱚ ᱞᱟᱹᱭ ᱞᱮᱠᱷᱟᱱ ᱟᱸᱡᱚᱢ ᱥᱟᱱᱟ ᱠᱚᱣᱟ, ᱟᱪᱪᱷᱟ, ᱚᱠᱚᱭ ᱠᱟᱱᱟᱢ? ᱟᱨᱮ, ᱟᱨᱮ, ᱦᱚᱸ, ᱵᱟᱹᱧ ᱵᱟᱲᱟᱭᱟ, ᱵᱟᱹᱧ ᱧᱮᱞ ᱟᱠᱟᱫᱟ᱾ ᱠᱨᱤᱥᱱᱟ ᱜᱚᱢᱠᱮ ᱛᱟᱹᱠᱤᱱ ᱢᱟ ᱟᱹᱞᱤᱧ ᱢᱟ ᱧᱮᱞ ᱵᱟᱲᱟ ᱟᱠᱟᱫ ᱞᱤᱧ ᱱᱚᱣᱟ ᱤᱭᱟᱹ ᱠᱚᱨᱮ, ᱥᱳᱥᱟᱞ ᱢᱤᱰᱤᱭᱟ ᱠᱚᱨᱮ ᱜᱮ᱾ ᱛᱮᱦᱮᱧ ᱩᱱᱠᱤᱱ ᱥᱟᱞᱟᱜ ᱧᱟᱯᱟᱢ ᱨᱮᱱᱟᱜ ᱟᱹᱰᱤ ᱫᱟᱣ ᱞᱤᱧ ᱧᱟᱢ ᱠᱮᱜᱼᱟ, ᱵᱟᱠᱷᱟᱱ ᱨᱚᱯᱚᱲ ᱨᱮᱱᱟᱜ ᱠᱤᱪᱷᱩ ᱛᱟᱠ ᱞᱤᱧ ᱧᱟᱢ ᱠᱮᱜᱼᱟ, ᱚᱱᱟᱛᱮ ᱟᱹᱰᱤ ᱨᱟᱹᱥᱠᱟᱹ ᱟᱨ ᱥᱟᱨᱦᱟᱣ᱾ ᱛᱚ ᱢᱟᱹᱡᱷᱤ ᱵᱟᱵᱟ ᱛᱟᱹᱠᱤᱱ ᱴᱷᱮᱱ ᱜᱮ ᱵᱤᱥᱮᱥ ᱟᱨᱫᱟᱥ ᱛᱟᱦᱮᱱ ᱠᱟᱱᱟ, ᱦᱳᱭ, ᱯᱟᱨᱜᱟᱱᱟ ᱵᱟᱵᱟ ᱛᱟᱹᱠᱤᱱ ᱴᱷᱮᱱ ᱜᱮ ᱟᱨᱫᱟᱥ ᱫᱚ ᱛᱟᱦᱮᱱ ᱠᱟᱱᱟ, ᱱᱚᱜᱼᱚ ᱱᱚᱣᱟ ᱠᱚ ᱡᱤᱱᱤᱥ ᱨᱮ ᱟᱵᱚ ᱚᱠᱟᱨᱮ ᱠᱟᱹᱴᱤᱡ ᱠᱟᱹᱴᱤᱡ ᱨᱮ ᱪᱷᱩᱛ ᱨᱮ ᱪᱷᱟᱹᱴᱭᱟᱹᱨ ᱮᱢᱟᱱ ᱨᱮ ᱟᱵᱚ ᱥᱟᱢᱟᱡᱤᱠ ᱨᱤᱛᱤ ᱱᱤᱛᱤ ᱨᱮ ᱟᱵᱚ ᱚᱠᱟ ᱠᱚᱨᱮ ᱵᱚᱫ ᱠᱷᱚᱨᱪᱚ ᱦᱩᱭᱩᱜ ᱠᱟᱱᱟ, ᱵᱮᱢᱚᱛᱞᱚᱵ ᱠᱷᱚᱨᱪᱟ ᱦᱩᱭᱩᱜ ᱠᱟᱱᱟ, ᱚᱱᱟ ᱠᱚ ᱪᱮᱫ ᱞᱮᱠᱟ ᱵᱚᱱ ᱞᱤᱢᱤᱴᱟ, ᱟᱨ ᱚᱱᱟ ᱠᱚ ᱵᱷᱟᱹᱜᱤ ᱦᱚᱨ ᱛᱮᱵᱚᱱ ᱟᱹᱜᱩᱭᱟ, ᱥᱤᱥᱴᱮᱢᱮᱴᱤᱠ ᱣᱮ ᱛᱮᱵᱚᱱ ᱟᱹᱜᱩᱭᱟ, ᱚᱱᱟ ᱠᱷᱚᱱ ᱯᱷᱟᱭᱫᱟ ᱥᱚᱢᱟᱡᱽ ᱦᱚᱸᱭ ᱯᱷᱟᱭᱫᱟᱜᱼᱟ, ᱡᱟᱦᱟᱸᱭ ᱦᱚᱲ ᱞᱟᱹᱜᱤᱫ ᱵᱚᱱ ᱠᱟᱹᱢᱤ ᱠᱟᱱᱟ ᱩᱱᱤ ᱦᱚᱸᱭ ᱯᱷᱟᱭᱫᱟᱜ ᱢᱟ, ᱥᱟᱹᱨᱤ ᱟᱨ ᱡᱚᱛᱷᱟᱛ ᱞᱮᱠᱟᱱ ᱯᱷᱟᱭᱫᱟ ᱛᱮ ᱯᱷᱟᱭᱫᱟᱜ ᱢᱟ᱾ ᱠᱷᱟᱹᱞᱤ ᱧᱮᱞ ᱡᱚᱝ ᱦᱚᱪᱚ, ᱞᱟᱹᱭ ᱡᱚᱝ ᱦᱚᱪᱚ ᱪᱮ ᱨᱚᱲ ᱵᱟᱲᱟ ᱡᱚᱝ ᱞᱮᱠᱟᱱ ᱯᱷᱟᱭᱫᱟ ᱫᱚ ᱵᱟᱝ ᱠᱟᱛᱮ, ᱢᱤᱫ ᱰᱚᱸᱰᱮᱠ ᱵᱟᱨ ᱰᱚᱸᱰᱮᱠᱟᱜ ᱫᱚ ᱵᱟᱝᱟ, ᱡᱩᱜᱽ ᱡᱩᱜᱽ ᱨᱮᱱᱟᱜ ᱵᱚᱱ ᱩᱭᱦᱟᱹᱨᱚᱜ ᱠᱷᱟᱱ ᱚᱱᱠᱟ ᱦᱤᱥᱟᱹᱵ ᱵᱚᱱ ᱠᱟᱹᱢᱤ ᱢᱟ᱾ ᱢᱟ ᱛᱚᱵᱮ ᱤᱱᱟᱹ ᱠᱚ ᱨᱚᱲ ᱠᱟᱛᱮ ᱟᱹᱞᱤᱧᱟᱜ ᱠᱟᱛᱷᱟ ᱫᱚᱞᱤᱧ ᱛᱚᱯᱟᱜ ᱠᱮᱫᱟ᱾ ᱟᱨ ᱢᱤᱫ ᱫᱷᱟᱣ ᱡᱚᱦᱟᱨ᱾ ᱥᱟᱨᱦᱟᱣ᱾ ᱱᱚᱣᱟ ᱠᱚ ᱤᱫᱤ ᱠᱟᱛᱮ ᱦᱚᱸ ᱪᱟᱨᱪᱟ ᱦᱩᱭ ᱟᱠᱟᱱ ᱜᱮᱭᱟ ᱵᱷᱩᱵᱮᱱᱫᱨᱚ ᱜᱚᱢᱠᱮ ᱛᱟᱹᱠᱤᱱ ᱥᱟᱞᱟᱜ ᱫᱚ᱾ ᱟᱨ ᱱᱚᱣᱟ ᱞᱮᱠᱟᱱᱟᱜ ᱠᱟᱹᱢᱤ ᱦᱚᱨᱟ ᱠᱚᱜᱮ ᱟᱹᱠᱤᱱ ᱦᱚᱸ ᱠᱤᱱ ᱫᱩ ᱫᱮᱞᱟ ᱟᱫ ᱞᱤᱧ ᱜᱮᱭᱟ ᱛᱟᱦᱮᱸᱫ᱾ ᱟᱨ ᱱᱚᱣᱟ ᱞᱮᱠᱟᱱ ᱩᱭᱦᱟᱹᱨ ᱦᱚᱲ ᱠᱟᱱ ᱜᱮᱭᱟ ᱠᱤᱱ᱾ ᱟᱫᱚ ᱡᱟᱦᱟᱸ ᱜᱮ, ᱢᱟ ᱯᱷᱟᱭᱱᱮᱞ ᱮᱱᱠᱷᱟᱡ ᱫᱚ ᱵᱷᱩᱵᱮᱱ ᱜᱚᱢᱠᱮ, ᱟᱹᱵᱤᱱ ᱢᱤᱫᱴᱮᱱ ᱯᱷᱟᱭᱱᱮᱞ ᱜᱮ ᱢᱤᱫᱴᱤᱡ ᱨᱚᱲ ᱠᱟᱛᱮᱫ ᱵᱚᱱ ᱢᱩᱪᱟᱹᱫᱟ᱾ ᱟᱹᱞᱤᱧ ᱦᱚᱸ ᱱᱤᱛᱚᱜ ᱚᱯᱷᱤᱥ ᱠᱷᱚᱡ ᱠᱚ ᱱᱤᱛᱚᱜ ᱵᱟᱨ ᱵᱟᱨ ᱠᱚ ᱯᱷᱳᱱ ᱟᱹᱞᱤᱧ ᱠᱟᱱᱟ, ᱦᱮᱸ ᱪᱮ? ᱢᱟ ᱟᱹᱵᱤᱱ ᱢᱩᱪᱟᱹᱫ ᱠᱟᱛᱮᱫ ᱛᱮᱦᱮᱧᱟᱜ ᱫᱚ, ᱟᱨ ᱟᱹᱰᱤ ᱟᱹᱰᱤ ᱥᱟᱨᱦᱟᱣ, ᱛᱮᱦᱮᱧ ᱵᱤᱱ ᱦᱮᱡ ᱟᱠᱟᱱᱟ, ᱟᱹᱰᱤ ᱪᱮᱦᱨᱟ ᱯᱚᱡᱤᱴᱤᱵᱷ ᱜᱟᱞᱢᱟᱨᱟᱣ ᱦᱩᱭᱮᱱᱟ᱾ ᱟᱨ ᱱᱚᱣᱟ ᱫᱚ ᱛᱟᱵᱚ ᱛᱮᱦᱮᱧ ᱱᱟᱦᱟᱜ ᱨᱮᱠᱚᱨᱰ ᱟᱠᱟᱱᱟ, ᱥᱳᱥᱟᱞ ᱢᱤᱰᱤᱭᱟ ᱨᱮᱵᱚᱱ ᱟᱲᱟᱜᱟ᱾ ᱟᱨ ᱢᱟ ᱟᱹᱵᱤᱱ ᱢᱩᱪᱟᱹᱫ ᱡᱟᱦᱟᱸ ᱜᱮ ᱨᱚᱲ ᱠᱟᱛᱮᱫ ᱛᱮᱦᱮᱧᱟᱜ ᱫᱚᱵᱚᱱ ᱪᱟᱵᱟᱭᱮᱫᱼᱟ᱾ ᱵᱷᱩᱵᱮᱱ ᱜᱚᱢᱠᱮ, ᱟᱹᱵᱤᱱᱟᱜ ᱢᱩᱪᱟᱹᱫ ᱠᱚᱢᱮᱱᱴᱥ ᱠᱟᱛᱮᱫ ᱢᱟ ᱛᱚᱵᱮ ᱵᱚᱱ ᱛᱮᱦᱮᱧ ᱫᱚᱵᱚᱱ ᱢᱩᱪᱟᱹᱫᱟ᱾ ᱡᱟᱦᱟᱸ ᱦᱤᱞᱳᱜ ᱟᱵᱚᱣᱟᱜ ᱯᱩᱭᱥᱟᱹ ᱟᱵᱚ ᱴᱷᱮᱱ ᱜᱮ ᱢᱮᱱᱟᱜᱼᱟ, ᱡᱟᱦᱟᱸ ᱪᱟᱹᱠᱨᱤᱭᱟ, ᱞᱮᱠᱤᱱ ᱵᱤᱡᱽᱱᱮᱥ ᱫᱚ ᱟᱹᱵᱤᱱ ᱡᱩᱫᱤ ᱵᱤᱱ ᱠᱚᱢᱯᱮᱭᱟᱨᱟ, ᱟᱹᱵᱤᱱ ᱵᱤᱡᱽᱱᱮᱥ ᱫᱚ ᱯᱤᱲᱦᱤ ᱫᱟᱨ ᱯᱤᱲᱦᱤ ᱵᱤᱱ ᱴᱨᱟᱱᱥᱯᱷᱟᱨ ᱫᱟᱲᱮᱭᱟᱜᱼᱟ, ᱯᱤᱲᱦᱤ ᱫᱟᱨ ᱯᱤᱲᱦᱤ ᱵᱤᱱ ᱴᱨᱟᱱᱥᱯᱷᱟᱨ ᱫᱟᱲᱮᱭᱟᱜᱼᱟ᱾ ᱟᱫᱚ ᱟᱵᱚ ᱫᱚ ᱚᱱᱮ ᱵᱤᱡᱽᱱᱮᱥ ᱫᱚ ᱵᱟᱝ ᱞᱟᱹᱭ ᱠᱟᱛᱮ ᱱᱚᱠᱨᱤ ᱞᱟᱹᱭ ᱟᱵᱤᱱᱟᱭ, ᱢᱟᱱᱮ ᱱᱚᱠᱚᱨ, ᱢᱟᱱᱮ ᱜᱩᱛᱤᱜ ᱢᱮ, ᱚᱞ ᱯᱟᱲᱦᱟᱣ ᱠᱟᱛᱮ ᱜᱩᱛᱤᱜ ᱢᱮ᱾ ᱟᱫᱚ ᱠᱚᱢᱯᱮᱭᱟᱨᱮᱵᱚᱞ, ᱟᱹᱵᱤᱱ ᱢᱟᱨᱣᱟᱲᱤᱭᱟᱜ ᱵᱤᱱ ᱧᱮᱞᱟ, ᱯᱟᱧᱡᱟᱵᱤᱭᱟᱜ ᱵᱤᱱ ᱧᱮᱞᱟ, ᱢᱩᱥᱚᱞᱢᱟᱱᱟᱜ ᱵᱤᱱ ᱧᱮᱞᱟ, ᱱᱩᱠᱩ ᱫᱚ ᱪᱟᱹᱠᱨᱤ ᱫᱚ ᱰᱷᱮᱨ ᱫᱚ ᱵᱟᱠᱚ ᱪᱟᱹᱠᱨᱤᱭᱟ, ᱱᱩᱠᱩ ᱫᱚᱠᱚ ᱵᱤᱡᱽᱱᱮᱥᱟ᱾ ᱛᱟᱭᱱᱚᱢ ᱱᱚᱣᱟ ᱥᱟᱣᱟᱞ ᱦᱮᱡ ᱮᱱᱟ ᱡᱮ ᱢᱟᱨᱣᱟᱲᱤ, ᱯᱟᱧᱡᱟᱵᱤ ᱟᱨ ᱱᱩᱠᱩ ᱢᱩᱥᱞᱟᱹ ᱪᱮᱫ ᱛᱟᱠᱚ ᱵᱮᱵᱚᱥᱛᱷᱟ ᱢᱮᱱᱟᱜᱼᱟ ᱡᱟᱦᱟᱸ ᱠᱷᱟᱹᱛᱤᱨ ᱛᱮ ᱱᱩᱠᱩ ᱯᱷᱟᱱᱰ ᱠᱚ ᱧᱟᱢᱮᱜᱼᱟ? ᱟᱫᱚ ᱚᱱᱟ ᱟᱹᱰᱤ ᱜᱟᱱ ᱡᱤᱱᱤᱥ ᱞᱤᱧ ᱥᱴᱟᱰᱤ ᱠᱮᱜᱼᱟ, ᱣᱟᱨᱞᱰ ᱵᱮᱝᱠ ᱨᱮᱱᱟᱜ ᱦᱚᱸᱞᱤᱧ ᱧᱮᱞ ᱠᱮᱫᱟ᱾ ᱟᱫᱚ ᱚᱱᱠᱟᱛᱮ ᱧᱟᱢ ᱮᱱᱟ ᱡᱮ ᱣᱟᱨᱞᱰ ᱵᱮᱝᱠ ᱨᱮᱦᱚᱸ ᱢᱮᱱᱟᱜᱼᱟ ᱦᱚᱨ ᱯᱩᱭᱥᱟᱹ ᱦᱟᱛᱟᱣ ᱨᱮᱱᱟᱜ᱾ ᱫᱚᱥᱟᱨ ᱦᱩᱭᱩᱜ ᱠᱟᱱᱟ, ᱟᱹᱵᱤᱱ ᱨᱤᱡᱟᱨᱵᱷ ᱵᱮᱝᱠ ᱨᱮᱱᱟᱜ ᱦᱚᱸ ᱰᱟᱭᱨᱮᱠᱴ ᱢᱮᱱᱟᱜᱼᱟ, ᱱᱩᱭ ᱵᱮᱝᱠ ᱡᱩᱫᱤ ᱵᱟᱭ ᱯᱨᱤᱯᱷᱟᱨ ᱵᱤᱱᱟ᱾ ᱟᱨ ᱛᱮᱥᱟᱨ ᱢᱮᱱᱟᱜᱼᱟ, ᱩᱱᱠᱩ ᱫᱚ ᱡᱟᱠᱟᱛ ᱥᱤᱥᱴᱮᱢ ᱢᱮᱱᱟᱜᱼᱟ, ᱡᱟᱠᱟᱛ᱾ ᱢᱟᱨᱣᱟᱲᱤ ᱠᱚᱠᱚ ᱢᱮᱱᱟ, ᱢᱩᱥᱚᱞᱢᱟᱱ ᱠᱚ ᱭᱟ ᱯᱟᱧᱡᱟᱵᱤ ᱠᱚᱫᱚ ᱡᱟᱠᱟᱛ ᱢᱮᱱᱟᱜᱼᱟ, ᱚᱱᱟ ᱡᱟᱠᱟᱛ ᱨᱮ ᱯᱩᱭᱥᱟᱹ ᱠᱚ ᱡᱚᱢᱟᱭᱟ ᱟᱨ ᱩᱱᱤ ᱡᱟᱠᱟᱛ ᱜᱮ ᱟᱠᱚ ᱜᱮᱨᱮᱱᱴᱟᱨᱮ ᱵᱮᱱᱟᱜᱼᱟ᱾ ᱟᱫᱚ ᱟᱵᱚᱨᱮ ᱚᱱᱟ ᱡᱤᱱᱤᱥ ᱜᱮ ᱛᱟᱭᱱᱚᱢ ᱞᱤᱧ ᱠᱩᱞᱤ ᱵᱟᱲᱟ ᱠᱮᱫ ᱠᱚᱣᱟ ᱦᱟᱲᱟᱢ ᱠᱚ, ᱢᱮᱱᱮᱧ ᱟᱵᱚᱣᱟᱜ ᱥᱮᱫᱟᱭ ᱪᱮᱫ ᱵᱮᱵᱚᱥᱛᱷᱟ ᱛᱟᱦᱮᱸ ᱠᱟᱱᱟ ᱡᱟᱦᱟᱸᱛᱮ ᱟᱵᱚᱣᱟᱜ ᱢᱤᱫᱴᱤᱡ ᱟᱨᱛᱷᱤᱠ ᱥᱨᱳᱛ ᱛᱟᱦᱮᱸ ᱠᱟᱱᱟ, ᱫᱟᱲᱮ ᱛᱟᱦᱮᱸ ᱠᱟᱱᱟ? ᱟᱫᱚ ᱩᱱᱠᱩ ᱠᱚ ᱞᱟᱹᱭ ᱠᱮᱫᱟ, ᱵᱟᱝ, ᱟᱵᱚᱣᱟᱜ ᱦᱚᱸ ᱛᱟᱦᱮᱸ ᱠᱟᱱᱟ, ᱢᱤᱫ ᱪᱩᱯᱩᱫ ᱪᱟᱣᱞᱮ ᱫᱚᱦᱚ, ᱚᱱᱟ ᱫᱚ ᱢᱩᱨᱟᱹᱭ ᱠᱚ ᱢᱮᱱᱟ, ᱢᱩᱨᱟᱹᱭ᱾ ᱟᱫᱚ ᱚᱱᱠᱟᱛᱮ ᱛᱟᱭᱱᱚᱢ ᱱᱚᱣᱟ ᱢᱩᱨᱟᱹᱭ ᱵᱟᱞᱟ ᱫᱚ ᱟᱵᱚ ᱱᱚᱛᱮ ᱫᱚ ᱥᱟᱱᱛᱟᱲ ᱫᱚ ᱟᱵᱚ ᱢᱩᱨᱟᱹᱭ ᱵᱚᱱ ᱢᱮᱱ ᱮᱫᱟ, ᱦᱟᱱᱛᱮ ᱨᱮ ᱜᱚᱸᱰ ᱟᱹᱫᱤᱵᱟᱹᱥᱤ ᱱᱚᱣᱟ ᱫᱚ ᱵᱟᱨᱟᱨ ᱠᱚ ᱢᱮᱱᱟ᱾ ᱟᱫᱚ ᱱᱚᱣᱟ ᱵᱟᱨᱟᱨ ᱥᱤᱥᱴᱮᱢ ᱛᱮ ᱥᱟᱹᱨᱤ ᱜᱮᱞᱤᱧ ᱧᱮᱞ ᱠᱮᱜᱼᱟ, ᱟᱹᱵᱤᱱ ᱡᱩᱫᱤ ᱤᱢᱟᱱᱫᱟᱨᱤ ᱛᱮ, ᱟᱵᱚ ᱡᱮᱢᱚᱱ ᱱᱤᱛᱚᱜ ᱟᱡᱟᱜ ᱥᱚᱨᱠᱟᱨ ᱞᱮᱠᱷᱟ ᱦᱤᱥᱟᱹᱵ ᱛᱮ 12 ᱠᱟᱨᱳᱲ ᱟᱹᱫᱤᱢ ᱢᱮᱱᱟᱜ ᱵᱚᱱᱟ, ᱟᱨ ᱱᱤᱛᱚᱜ ᱫᱚ 20 ᱠᱟᱨᱳᱲ ᱵᱚᱱ ᱦᱩᱭᱩᱜ ᱠᱟᱱᱟ ᱢᱚᱴᱟᱢᱩᱴᱤ᱾ ᱡᱩᱫᱤ ᱟᱵᱚ 10 ᱠᱟᱨᱳᱲ ᱦᱚᱸ ᱵᱟᱝᱟ, 2 ᱠᱟᱨᱳᱲ ᱠᱷᱚᱱ ᱜᱮᱵᱚᱱ ᱮᱦᱚᱵᱟ ᱵᱤᱡᱽᱱᱮᱥ, ᱥᱟᱞᱠᱷᱟᱱ ᱢᱩᱨᱢᱩ ᱢᱮᱱ ᱵᱟᱲᱟᱭᱟᱭ ᱱᱚᱣᱟ ᱠᱟᱛᱷᱟ, ᱞᱮᱠᱤᱱ ᱱᱚᱣᱟ ᱵᱟᱭ ᱥᱟᱠᱥᱮᱥᱚᱜ ᱠᱟᱱᱟ᱾ ᱪᱮᱫᱟᱜ ᱥᱮ ᱭᱩᱛᱷ ᱠᱚ ᱱᱚᱣᱟ ᱡᱤᱱᱤᱥ ᱵᱟᱝ ᱠᱚ ᱵᱩᱡᱷᱟᱹᱣ ᱟᱠᱟᱫᱼᱟ᱾ ᱭᱩᱛᱷ ᱠᱚ, ᱚᱞ ᱯᱟᱲᱦᱟᱣ ᱜᱤᱫᱽᱨᱟᱹ ᱱᱚᱣᱟ ᱵᱟᱝ ᱠᱚ ᱵᱩᱡᱷᱟᱹᱣ ᱧᱟᱢᱮᱜᱼᱟ᱾ ᱟᱨ ᱟᱵᱚᱨᱮᱱ ᱡᱟᱦᱟᱸᱭ ᱜᱮ ᱱᱚᱠᱨᱤ ᱯᱮᱥᱟ ᱦᱚᱲ, ᱨᱳᱡᱽᱜᱟᱨ ᱢᱩᱠᱷ ᱦᱚᱲ, ᱡᱮᱛᱮ ᱜᱮ ᱢᱟ ᱱᱟᱦᱟᱜ ᱰᱮᱞᱤ ᱟᱵᱚ 20 ᱴᱟᱠᱟ ᱠᱷᱚᱱ 50 ᱴᱟᱠᱟ ᱵᱚᱱ ᱠᱷᱚᱨᱪᱟ ᱜᱤᱰᱤ ᱠᱟᱜ ᱠᱟᱱᱟ᱾ ᱟᱫᱚ ᱟᱹᱞᱤᱧ ᱫᱚ ᱠᱷᱚᱨᱪᱟ ᱫᱚ ᱵᱟᱹᱞᱤᱧ ᱢᱟᱱᱟᱭᱮᱫ ᱵᱚᱱᱟ, ᱠᱷᱚᱨᱪᱟᱭ ᱢᱟ, ᱞᱮᱠᱤᱱ ᱚᱱᱟ ᱠᱷᱚᱱ ᱰᱮᱞᱤ ᱡᱩᱫᱤ 5 ᱴᱟᱠᱟ ᱜᱮᱢ ᱥᱟᱨᱮᱡᱟ, ᱟᱨ ᱚᱱᱟ ᱡᱩᱫᱤ ᱟᱢᱟᱜ ᱞᱟᱭᱤᱯᱷ ᱞᱟᱹᱜᱤᱫ, ᱟᱢᱟᱜ ᱞᱟᱹᱜᱤᱫ ᱚᱱᱟ ᱡᱩᱫᱤᱢ ᱥᱮᱵᱷᱤᱝᱟ, ᱟᱨ ᱴᱷᱮᱱ ᱤᱭᱩᱱᱟᱭᱤᱴ ᱮᱢ ᱰᱤᱯᱚᱡᱤᱴᱟ, ᱤᱱᱟᱹᱠᱷᱟᱱ ᱚᱱᱟ ᱛᱤᱱ ᱢᱟᱨᱟᱝ ᱯᱷᱟᱱᱰ ᱵᱮᱱᱟᱜᱼᱟ᱾ ᱟᱨ ᱱᱚᱣᱟ ᱯᱷᱟᱱᱰ ᱜᱮ ᱩᱱᱤ ᱡᱩᱫᱤ ᱜᱮᱨᱮᱱᱴᱤ, ᱟᱵᱚ ᱥᱚᱢᱟᱡᱽ ᱨᱮ ᱡᱟᱦᱟᱸ ᱛᱤᱱᱟᱹᱜ ᱜᱮ ᱵᱮᱨᱳᱡᱽᱜᱟᱨ ᱢᱮᱱᱟᱜ ᱠᱚᱣᱟ, ᱡᱟᱦᱟᱸ ᱟᱱᱮᱢᱯᱞᱚᱭᱮᱰ ᱢᱮᱱᱟᱜ ᱠᱚᱣᱟ, ᱱᱩᱠᱩ ᱜᱮ ᱱᱚᱣᱟ ᱨᱳᱡᱽᱜᱟᱨ ᱦᱚᱸᱠᱚ ᱧᱟᱢᱟ ᱟᱨ ᱚᱱᱟ ᱯᱷᱟᱱᱰ ᱦᱚᱸᱠᱚ ᱧᱟᱢᱟ᱾ ᱟᱨ ᱜᱚᱵᱷᱚᱨᱱᱢᱮᱱᱴ ᱴᱷᱮᱱ ᱟᱵᱚ ᱵᱟᱵᱚᱱ ᱟᱥᱨᱤᱛᱚᱜᱼᱟ, ᱪᱮ ᱵᱮᱝᱠ ᱴᱷᱮᱱ ᱵᱟᱵᱚᱱ ᱟᱥᱨᱤᱛᱚᱜᱼᱟ᱾ ᱛᱟᱭᱱᱚᱢ ᱵᱮᱝᱠ ᱟᱵᱚ ᱵᱚᱱ ᱤᱪᱪᱷᱟᱭᱟ, ᱵᱮᱝᱠ ᱵᱚᱱ ᱫᱩᱲᱩᱵ ᱫᱟᱲᱮᱭᱟᱭᱟ, ᱵᱮᱝᱠ ᱵᱚᱱ ᱚᱸᱰᱮ ᱠᱷᱚᱱ ᱵᱚᱱ ᱞᱟᱜᱟ ᱫᱟᱲᱮᱭᱟᱭᱟ᱾ ᱟᱫᱚ ᱱᱚᱣᱟ ᱠᱮᱯᱟᱥᱤᱴᱤ ᱢᱮᱱᱟᱜᱼᱟ᱾ ᱪᱮᱫᱟᱜ ᱥᱮ ᱢᱮᱱ ᱡᱤᱱᱤᱥ ᱫᱚ, ᱟᱹᱰᱤ ᱢᱟᱨᱟᱝ ᱡᱤᱱᱤᱥ ᱯᱚᱡᱤᱴᱤᱵᱷᱤᱴᱤ ᱫᱚ ᱱᱚᱣᱟ ᱠᱟᱱᱟ ᱡᱮ ᱟᱹᱫᱤᱵᱟᱹᱥᱤ ᱴᱷᱮᱱ ᱫᱚ ᱦᱟᱥᱟ ᱢᱮᱱᱟᱜᱼᱟ, ᱮᱠ, ᱫᱚᱥᱟᱨ ᱢᱮᱱᱟᱜᱼᱟ ᱨᱤᱥᱳᱨᱥ, ᱛᱮᱥᱟᱨ ᱢᱮᱱᱟᱜᱼᱟ ᱢᱟᱨᱠᱮᱴ᱾ ᱛᱤᱱᱟᱹᱜ ᱢᱟᱨᱟᱝ ᱡᱤᱱᱤᱥ, ᱠᱷᱟᱹᱞᱤ ᱠᱮᱵᱚᱞ ᱢᱤᱫᱴᱤᱡ ᱡᱤᱱᱤᱥ ᱵᱟᱹᱱᱩᱜ ᱟᱱᱟᱝ ᱯᱩᱱᱭᱟᱹ ᱨᱮ, ᱚᱱᱟ ᱦᱩᱭᱩᱜ ᱠᱟᱱᱟ ᱢᱚᱱᱤᱴᱟᱨᱤ, ᱢᱟᱱᱮ ᱤᱠᱳᱱᱚᱢᱤᱠ ᱯᱷᱟᱱᱰ ᱛᱟᱵᱚᱱ ᱵᱟᱹᱱᱩᱜ ᱟᱱᱟ᱾ ᱱᱚᱣᱟ ᱨᱤᱥᱳᱨᱥ ᱢᱤᱫᱴᱤᱡ ᱛᱟᱵᱚᱱ ᱵᱟᱹᱱᱩᱜ ᱟᱱᱟ᱾ ᱯᱮᱭᱟ ᱡᱤᱱᱤᱥ ᱟᱵᱚ ᱴᱷᱮᱱ ᱟᱹᱰᱤ ᱯᱚᱡᱤᱴᱤᱵᱷᱤᱴᱤ ᱡᱤᱱᱤᱥ ᱢᱮᱱᱟᱜᱼᱟ᱾ ᱟᱫᱚ ᱚᱱᱟ ᱯᱚᱡᱤᱴᱤᱵᱷᱤᱴᱤ ᱟᱵᱚ ᱵᱟᱝᱵᱚᱱ ᱵᱤᱪᱟᱹᱨ ᱢᱤᱫ ᱟᱠᱟᱫ ᱠᱷᱟᱹᱛᱤᱨ ᱛᱮ ᱚᱱᱟ ᱵᱟᱵᱚᱱ ᱴᱷᱤᱠᱟᱹ ᱫᱟᱲᱮᱭᱟᱜ ᱠᱟᱱᱟ, ᱦᱟᱹᱛᱤ ᱞᱮᱠᱟ᱾ ᱟᱫᱚ ᱚᱱᱟ ᱡᱤᱱᱤᱥ ᱜᱮ ᱦᱩᱱᱟᱹᱝ ᱟᱵᱚ ᱡᱩᱫᱤ ᱥᱟᱱᱟᱢ ᱠᱚ ᱜᱚᱴᱟ ᱥᱮᱫ ᱵᱚᱱ ᱪᱮᱥᱴᱟᱭᱮᱫᱼᱟ, ᱠᱤᱱᱛᱩ ᱠᱟᱱ ᱡᱟᱦᱟᱱᱟᱜ ᱟᱵᱚ ᱵᱚᱱ ᱵᱤᱡᱽᱱᱮᱥ ᱵᱟᱲᱟᱭᱮᱫᱼᱟ, ᱟᱹᱞᱤᱧ ᱦᱚᱸ ᱵᱤᱡᱽᱱᱮᱥ ᱨᱮ ᱠᱟᱹᱡ ᱞᱤᱧ ᱠᱷᱚᱡᱟ ᱧᱚᱜ ᱟᱠᱟᱱᱟ, ᱟᱫᱚ ᱚᱱᱟᱛᱮ ᱵᱤᱡᱽᱱᱮᱥ ᱞᱤᱧ ᱯᱨᱤᱯᱷᱟᱨᱟ᱾ ᱟᱨ ᱜᱤᱫᱽᱨᱟᱹ ᱦᱚᱸᱞᱤᱧ ᱞᱟᱹᱭ ᱟᱹᱠᱤᱱᱟ ᱡᱮ ᱚᱞ ᱯᱟᱲᱦᱟᱣ ᱫᱚ ᱚᱞ ᱯᱟᱲᱦᱟᱜ ᱯᱮ, ᱞᱮᱠᱤᱱ ᱱᱚᱠᱨᱤ ᱟᱥᱟ ᱛᱮᱫᱚ ᱟᱞᱚᱯᱮ ᱚᱞ ᱯᱟᱲᱦᱟᱜᱼᱟ᱾ ᱡᱮ ᱤᱧ ᱢᱤᱫᱴᱤᱡ ᱱᱚᱝᱠᱟᱱ ᱥᱚᱯᱷᱚᱞ ᱵᱤᱡᱽᱱᱮᱥᱢᱮᱱ ᱤᱧ ᱵᱮᱱᱟᱣᱟ, ᱛᱟᱠᱤ ᱤᱧ ᱯᱤᱲᱦᱤ ᱫᱟᱨ ᱯᱤᱲᱦᱤ ᱟᱨ ᱤᱧ ᱢᱤᱫ ᱫᱤᱱ ᱨᱮ ᱠᱚᱢ ᱥᱮ ᱠᱚᱢ 20-30 ᱦᱟᱡᱟᱨ ᱠᱟᱢᱟᱣ ᱨᱮᱱᱟᱜ, 50 ᱦᱟᱡᱟᱨ, 1 ᱞᱟᱠᱷ ᱠᱟᱢᱟᱣ ᱨᱮᱱᱟᱜ ᱤᱧ ᱚᱱᱟ ᱠᱮᱯᱮᱵᱚᱞ ᱤᱧ ᱵᱮᱱᱟᱜ ᱢᱟ᱾ ᱟᱨ ᱵᱟᱠᱷᱟᱱ ᱥᱚᱢᱟᱡᱽ ᱟᱹᱵᱤᱱ ᱱᱤᱛᱚᱜᱟᱜ ᱡᱩᱜᱽ ᱨᱮ ᱛᱤᱱᱟᱹᱜ ᱴᱟᱯᱷᱚᱜ ᱠᱟᱱᱟ, ᱠᱷᱚᱨᱪᱟ ᱛᱤᱱᱟᱹᱜ ᱵᱟᱲᱦᱟᱜ ᱠᱟᱱᱟ᱾ ᱟᱨ ᱛᱮᱦᱮᱧ ᱡᱩᱫᱤ ᱟᱹᱵᱤᱱ ᱨᱳᱡᱽᱜᱟᱨ ᱟᱹᱵᱤᱱ, ᱱᱚᱠᱨᱤ ᱟᱹᱵᱤᱱ, ᱱᱚᱠᱨᱤ ᱟᱹᱵᱤᱱ ᱛᱤᱱᱟᱹᱜ ᱵᱤᱱ ᱯᱮᱢᱮᱱᱴ ᱵᱤᱱ ᱧᱟᱢᱟ? ᱢᱩᱥᱠᱤᱞ ᱛᱮ 60 ᱦᱟᱡᱟᱨ, 70 ᱦᱟᱡᱟᱨ ᱞᱤᱢᱤᱴ ᱨᱮᱵᱤᱱ ᱧᱟᱢᱟ᱾ ᱟᱫᱚ ᱚᱱᱟ ᱠᱷᱚᱱ ᱱᱚᱣᱟ ᱵᱤᱡᱽᱱᱮᱥ ᱫᱚ ᱟᱱᱞᱤᱢᱤᱴ ᱠᱟᱱᱟ᱾ ᱵᱩᱡᱷᱟᱹᱣ ᱵᱤᱱ, ᱪᱷᱟᱹᱛᱤᱠ ᱠᱚ ᱢᱮᱱᱟᱜ ᱠᱚᱣᱟ, 4 ᱠᱟᱴᱷᱟ ᱦᱚᱸ ᱵᱟᱹᱱᱩᱜ ᱛᱟᱠᱚᱣᱟ ᱦᱟᱥᱟ, 4 ᱠᱟᱴᱷᱟ ᱦᱟᱥᱟ ᱦᱚᱸ ᱵᱟᱹᱱᱩᱜ ᱟᱱᱟ, ᱚᱸᱰᱮ ᱜᱮ ᱫᱚᱠᱟᱱ ᱟᱠᱟᱫ ᱢᱤᱫ ᱠᱚᱬ ᱨᱮ, ᱟᱨ ᱚᱸᱰᱮ ᱜᱮᱠᱚ ᱛᱟᱦᱮᱱ ᱠᱟᱱᱟ ᱯᱚᱨᱤᱵᱟᱨ᱾ ᱟᱨ ᱟᱵᱚ ᱠᱷᱚᱱ ᱵᱮᱥ ᱠᱚ ᱯᱩᱭᱥᱟᱹ ᱠᱚ ᱠᱟᱢᱟᱣᱮᱫᱼᱟ ᱱᱚᱠᱨᱤ ᱣᱟᱞᱟ ᱠᱷᱚᱱ, ᱟᱨ ᱵᱮᱥ ᱥᱴᱮᱴᱟᱥ ᱟᱨ ᱵᱮᱥ ᱩᱱᱠᱩᱣᱟᱜ ᱛᱟᱠᱚ ᱨᱟᱦᱟᱱ ᱥᱟᱦᱟᱱ ᱟᱨ ᱯᱷᱮᱢᱮᱞᱤ ᱩᱱᱠᱩᱣᱟᱜ ᱡᱟᱦᱟᱸ ᱜᱮ ᱦᱚᱨᱚᱜ ᱵᱟᱸᱫᱮ ᱮᱢᱟᱱ ᱛᱮᱭᱟᱜ ᱡᱚᱢ ᱧᱩ ᱟᱵᱚᱣᱟᱜ ᱠᱷᱚᱱ ᱵᱮᱥ ᱥᱴᱮᱱᱰᱟᱨᱰ ᱠᱚ ᱡᱚᱢᱟ᱾ ᱛᱚ ᱤᱱᱟᱹ ᱠᱷᱟᱱ ᱠᱚᱢᱯᱮᱭᱟᱨ ᱵᱤᱱ ᱡᱮ ᱟᱵᱚ ᱫᱚ ᱢᱟᱱᱮ 3 ᱢᱟᱹᱦᱱᱟᱹ ᱵᱚᱱ ᱠᱷᱟᱴᱟᱜᱼᱟ, ᱞᱮᱠᱤᱱ 30 ᱢᱤᱱᱤᱴ ᱟᱜ ᱵᱟᱵᱚᱱ ᱠᱟᱹᱢᱤᱭᱟ᱾ ᱤᱱᱟᱹ ᱠᱷᱟᱱ ᱚᱠᱟ ᱠᱷᱚᱱ ᱵᱤᱱ ᱞᱟᱦᱟᱜᱼᱟ? ᱟᱫᱚ ᱟᱹᱞᱤᱧ ᱫᱚ ᱚᱱᱟ ᱛᱮᱞᱤᱧ ᱢᱮᱱᱮᱫᱼᱟ, ᱟᱨ 3 ᱢᱟᱹᱦᱱᱟᱹ ᱟᱜ ᱦᱚᱸᱵᱚᱱ ᱠᱟᱹᱢᱤᱭᱟ ᱟᱨ 30 ᱢᱤᱱᱤᱴ ᱟᱜ ᱦᱚᱸᱵᱚᱱ ᱠᱟᱹᱢᱤᱭᱟ᱾ ᱪᱤᱠᱟ ᱵᱟᱵᱚᱱ ᱠᱤᱥᱟᱹᱬᱚᱜᱼᱟ? ᱦᱟᱥᱟ ᱢᱟ ᱢᱮᱱᱟᱜ ᱜᱮᱭᱟ, ᱨᱤᱥᱳᱨᱥ ᱢᱮᱱᱟᱜ ᱜᱮᱭᱟ, ᱢᱟᱨᱠᱮᱴ ᱟᱵᱚ ᱠᱟᱱᱟ ᱵᱚᱱ᱾ ᱠᱮᱵᱚᱞ ᱚᱱᱟ ᱥᱚᱪ ᱩᱭᱦᱟᱹᱨ ᱛᱮᱫ ᱵᱚᱫᱚᱞ ᱦᱩᱭᱩᱜᱼᱟ, ᱢᱟᱱᱮ ᱦᱟᱸᱰᱮ ᱠᱷᱚᱱ ᱱᱟᱛᱮ ᱦᱤᱡᱩᱜ ᱢᱮ, ᱤᱱᱟᱹᱜ ᱜᱮ ᱠᱷᱟᱹᱞᱤ ᱥᱴᱟᱭᱤᱞ ᱛᱮᱫ ᱪᱮᱧᱡᱽ ᱦᱩᱭᱩᱜᱼᱟ᱾ ᱥᱴᱟᱭᱤᱞ ᱜᱮᱵᱚᱱ ᱪᱮᱧᱡᱽ ᱠᱮᱫ ᱠᱷᱟᱱ ᱜᱮ ᱟᱵᱚ ᱱᱩᱠᱩ ᱪᱷᱟᱹᱛᱤᱠ ᱠᱮ ᱥᱟᱶ ᱛᱟᱯᱟᱢ ᱦᱚᱸ ᱵᱟᱭ ᱦᱩᱭᱩᱜᱼᱟ, ᱫᱟᱯᱟᱞ ᱦᱚᱸ ᱵᱟᱭ ᱦᱩᱭᱩᱜᱼᱟ, ᱪᱮᱫ ᱦᱚᱸ ᱵᱟᱭ ᱪᱤᱠᱟ ᱦᱩᱭᱩᱜᱼᱟ᱾ ᱢᱟ ᱠᱚᱞ ᱠᱩᱞᱤ ᱛᱮᱜᱮ ᱱᱩᱠᱩ ᱵᱚᱱ ᱦᱟᱨᱟᱣ ᱠᱚᱣᱟ ᱟᱨ ᱵᱚᱱ ᱡᱤᱛᱠᱟᱹᱨᱚᱜᱼᱟ᱾ ᱟᱨ ᱵᱚᱱ ᱠᱤᱥᱟᱹᱬᱚᱜ ᱨᱮᱱᱟᱜ ᱫᱚ ᱟᱹᱰᱤ ᱟᱞᱜᱟ ᱜᱮᱭᱟ᱾ ᱧᱮᱞ ᱧᱟᱢ ᱟᱠᱟᱫ ᱞᱤᱧ ᱟᱹᱞᱤᱧ ᱫᱚ, ᱚᱱᱟ ᱢᱟᱱᱮ ᱜᱟᱱᱚᱜ ᱠᱟᱱᱟ, ᱠᱮᱵᱚᱞ ᱟᱵᱚ ᱵᱟᱵᱚᱱ ᱮᱦᱚᱵᱮᱜᱼᱟ᱾ ᱮᱦᱚᱵᱟᱵᱚᱱ ᱟᱨ ᱦᱚᱲ ᱵᱚᱱ ᱯᱨᱮᱨᱤᱛ ᱠᱚᱣᱟ᱾ ᱯᱟᱹᱛᱭᱟᱹᱣ ᱢᱮᱱᱟᱜᱼᱟ᱾ ᱟᱨ 1 ᱠᱷᱚᱱ 2 ᱥᱟᱞ ᱵᱷᱤᱛᱨᱤ ᱛᱮ ᱟᱵᱚ ᱵᱚᱱ ᱥᱴᱮᱱᱰ ᱫᱟᱲᱮᱭᱟᱜᱼᱟ, ᱥᱴᱮᱱᱰ ᱟᱵᱚᱱ᱾ ᱟᱨ ᱥᱴᱮᱱᱰ ᱴᱷᱤᱠ ᱟᱠᱟᱱᱟ᱾ ᱟᱹᱞᱤᱧ ᱦᱚᱸ ᱡᱟᱦᱟᱸ ᱞᱮᱠᱟ ᱵᱤᱱ ᱞᱟᱹᱭ ᱮᱫᱟ, ᱱᱚᱜᱼᱚᱭ ᱟᱞᱮ ᱚᱱᱟ ᱢᱤᱫᱴᱤᱡ ᱯᱩᱨᱟᱹ ᱵᱷᱟᱨᱚᱛ ᱡᱟᱠᱟᱛ ᱨᱮ ᱤᱭᱩᱱᱟᱭᱴᱮᱰ ᱴᱨᱟᱭᱤᱵᱥ ᱜᱚᱸᱰᱣᱟᱱᱟ ᱮᱥᱳᱥᱤᱭᱮᱥᱚᱱ, ᱠᱚᱭᱛᱩᱞ ᱣᱮᱞᱛᱷ ᱴᱨᱮᱰᱤᱝ ᱞᱤᱢᱤᱴᱮᱰ, ᱯᱟᱵᱽᱞᱤᱠ ᱞᱤᱢᱤᱴᱮᱰ ᱱᱟᱦᱟᱜ ᱵᱮᱱᱟᱣ ᱟᱠᱟᱱᱟ ᱠᱳᱢᱯᱟᱱᱤ, ᱯᱮᱭᱟ ᱠᱳᱢᱯᱟᱱᱤ᱾ ᱱᱤᱛᱚᱜ ᱵᱮᱝᱠ ᱵᱮᱱᱟᱣ ᱨᱮᱱᱟᱜ ᱪᱟᱞᱟᱜ ᱠᱟᱱᱟ, ᱚᱱᱟ ᱥᱤᱠᱩᱨᱤᱴᱤ ᱤᱭᱟᱹ ᱡᱩᱫᱤ ᱯᱷᱟᱭᱱᱮᱞ ᱞᱮᱱᱠᱷᱟᱱ ᱟᱵᱚᱣᱟᱜ ᱦᱚᱸ ᱡᱮᱛᱮ ᱠᱷᱚᱱ ᱢᱟᱨᱟᱝ ᱵᱮᱝᱠ ᱦᱩᱭ ᱫᱟᱲᱮᱭᱟᱜᱼᱟ, ᱱᱚᱝᱠᱟ ᱱᱟᱦᱟᱜ ᱠᱩᱠᱢᱩ ᱪᱟᱞᱟᱜ ᱠᱟᱱᱟ᱾ ᱟᱫᱚ ᱯᱮᱭᱟ ᱠᱳᱢᱯᱟᱱᱤ ᱦᱩᱭ ᱨᱮᱰᱤ ᱟᱠᱟᱱᱟ᱾ ᱛᱮᱦᱮᱧ ᱢᱤᱫᱴᱤᱡ ᱞᱤᱧ ᱯᱳᱥᱴ ᱟᱠᱟᱫ ᱱᱟᱦᱟᱜ, ᱧᱮᱞ ᱢᱟ, ᱡᱮ ᱚᱱᱮ ᱟᱵᱚ ᱦᱚᱸ ᱥᱩᱯᱟᱨ ᱢᱟᱨᱠᱮᱴ ᱨᱮᱵᱚᱱ ᱟᱬᱜᱚᱭᱮᱱᱟ, ᱟᱨ ᱟᱵᱚ ᱦᱚᱸ ᱡᱮᱛᱮ ᱞᱮᱠᱟᱱᱟᱜ ᱥᱟᱢᱟᱱ ᱱᱟᱦᱟᱜ ᱵᱚᱱ ᱠᱤᱨᱤᱧ ᱟᱹᱠᱷᱨᱤᱧᱟ ᱚᱱᱟ ᱢᱟᱨᱠᱮᱴ ᱠᱷᱚᱱ᱾ ᱟᱫᱚ ᱡᱮᱛᱮ ᱥᱴᱮᱴ ᱨᱮ, ᱡᱮᱛᱮ ᱰᱤᱥᱴᱨᱤᱠᱴ ᱨᱮ ᱱᱚᱣᱟ ᱠᱷᱩᱞᱟᱹᱣ ᱨᱮᱱᱟᱜ ᱱᱟᱦᱟᱜ ᱭᱳᱡᱽᱱᱟ ᱪᱟᱞᱟᱜ ᱠᱟᱱᱟ᱾ ᱡᱟᱦᱟᱸ ᱞᱮᱠᱟ ᱯᱷᱟᱱᱰᱤᱝ ᱮᱨᱟᱭᱤᱡᱽ ᱤᱫᱤᱜᱼᱟ, ᱠᱮᱴᱮᱡ ᱤᱫᱤᱜᱼᱟ ᱵᱚᱱ, ᱚᱱᱠᱟ ᱜᱮ ᱠᱚᱲᱟ ᱵᱚᱱ ᱞᱟᱦᱟ ᱤᱫᱤ ᱠᱚᱣᱟ᱾ ᱱᱤᱛᱚᱜ ᱮᱯᱚᱭᱮᱱᱴᱢᱮᱱᱴ ᱪᱟᱞᱟᱜ ᱠᱟᱱᱟ ᱱᱟᱦᱟᱜ᱾ ᱟᱫᱚ ᱟᱹᱞᱤᱧ ᱢᱟ ᱱᱟᱦᱟᱜ ᱱᱤᱭᱟᱹ ᱵᱟᱹᱞᱤᱧ ᱟᱸᱡᱚᱢ ᱟᱠᱟᱫ, ᱢᱟᱲᱟᱝ ᱪᱮᱫ ᱠᱚᱯᱮ ᱜᱟᱞᱚᱪ ᱠᱮᱜᱼᱟ, ᱪᱮᱫ ᱠᱚᱪᱚ ᱞᱤᱧ ᱞᱟᱹᱭᱟᱫ ᱯᱮᱭᱟ᱾ ᱦᱳᱭ ᱛᱟᱵᱚᱱ᱾ ᱟᱪᱪᱷᱟ, ᱵᱟᱝᱟ, ᱴᱷᱤᱠ ᱜᱮᱭᱟ, ᱟᱹᱰᱤ ᱱᱟᱯᱟᱭ᱾ ᱟᱨ ᱛᱮᱦᱮᱧᱟᱜ ᱡᱟᱦᱟᱸ ᱥᱟᱛᱟᱢ ᱪᱮᱛᱟᱱ ᱨᱮ ᱱᱟᱥᱮᱱᱟᱜ ᱟᱹᱵᱤᱱᱟᱜ ᱠᱚᱢᱮᱱᱴᱥ ᱵᱚᱱ ᱤᱭᱟᱹᱭᱟ, ᱴᱟᱭᱤᱢ ᱦᱚᱸ ᱛᱟᱵᱚ ᱦᱩᱭ ᱴᱷᱤᱠ ᱟᱠᱟᱱᱟ᱾ ᱟᱨ ᱥᱟᱛᱟᱢ ᱫᱚ ᱛᱮᱦᱮᱧᱟᱜ ᱫᱚ ᱛᱟᱦᱮᱸ ᱠᱟᱱᱟ, ᱱᱚᱜᱼᱚᱭ ᱠᱟᱛᱷᱟ ᱫᱚ ᱟᱵᱚ ᱫᱚ ᱥᱟᱶᱛᱟ ᱞᱟᱦᱟᱱᱛᱤ ᱞᱟᱹᱜᱤᱫ ᱵᱚᱱ ᱠᱟᱹᱢᱤ ᱠᱟᱱᱟ᱾ ᱪᱮ ᱵᱚᱱ ᱛᱮᱦᱮᱧ ᱦᱚᱸ ᱱᱤᱛᱚᱜ ᱡᱟᱦᱟᱸ ᱛᱤᱱᱟᱹᱜ ᱠᱟᱛᱷᱟ ᱵᱤᱱ ᱢᱮᱱ ᱠᱮᱜᱼᱟ, ᱥᱟᱶᱛᱟ ᱤᱫᱤ ᱠᱟᱛᱮᱫ ᱜᱮ ᱟᱵᱚ ᱰᱮᱵᱷᱞᱚᱯ ᱨᱮᱱᱟᱜ ᱠᱟᱛᱷᱟ ᱵᱤᱱ ᱢᱮᱱ ᱠᱮᱜᱼᱟ᱾ ᱛᱚ ᱟᱵᱚ ᱥᱟᱶᱛᱟ ᱰᱮᱵᱷᱞᱚᱯ ᱞᱟᱹᱜᱤᱫ ᱪᱮ ᱥᱟᱶᱛᱟ ᱨᱮ ᱠᱟᱹᱢᱤ ᱞᱟᱹᱜᱤᱫ ᱟᱵᱚᱣᱟᱜ ᱥᱳᱨᱥ, ᱢᱟᱱᱮ ᱪᱮ ᱠᱟᱹᱣᱰᱤ ᱱᱤᱛᱤ ᱤᱫᱤ ᱠᱟᱛᱮᱫ ᱛᱮᱦᱮᱧᱟᱜ ᱴᱚᱯᱤᱠ ᱛᱟᱦᱮᱸ ᱠᱟᱱᱟ᱾ ᱥᱟᱶᱛᱟ ᱨᱮ ᱪᱮᱫ ᱞᱮᱠᱟ ᱟᱵᱚ ᱮᱡᱩᱠᱮᱥᱚᱱ ᱦᱚᱸ ᱰᱮᱵᱷᱞᱚᱯ ᱦᱩᱭ ᱟᱵᱚᱱᱟ, ᱟᱨ ᱫᱤᱠᱩ ᱥᱟᱶᱛᱟ ᱞᱮᱠᱟᱱᱟᱜ ᱡᱟᱦᱟᱸ ᱜᱮ ᱩᱱᱠᱩᱣᱟᱜ ᱞᱟᱦᱟᱱᱛᱤ ᱨᱮᱱᱟᱝ ᱡᱟᱦᱟᱸ ᱠᱟᱹᱢᱤ ᱠᱟᱱᱟ, ᱚᱱᱟ ᱠᱟᱹᱢᱤ ᱞᱟᱹᱜᱤᱫ ᱛᱮ ᱟᱵᱚᱣᱟᱜ ᱯᱷᱟᱭᱱᱮᱱᱥ ᱨᱤᱠᱣᱟᱨᱢᱮᱱᱴ ᱪᱮᱛᱟᱱ ᱨᱮ ᱜᱟᱯᱟᱞᱢᱟᱨᱟᱣ ᱛᱟᱦᱮᱸ ᱠᱟᱱᱟ᱾ ᱛᱚ ᱟᱵᱚ ᱱᱟᱦᱟᱜ ᱱᱚᱜᱼᱚᱭ ᱡᱟᱦᱟᱸ ᱵᱤᱡᱽᱱᱮᱥ ᱜᱮ ᱠᱟᱱᱟ ᱢᱮᱱ ᱥᱳᱨᱥ ᱚᱯᱷ ᱯᱷᱟᱭᱱᱮᱱᱥ ᱫᱚ ᱱᱚᱝᱠᱟᱱ ᱠᱟᱹᱢᱤ ᱫᱚ ᱫᱤᱠᱩ ᱥᱟᱶᱛᱟ ᱦᱟᱜ ᱫᱚ᱾ ᱟᱨ ᱱᱚᱝᱠᱟ ᱪᱟᱹᱠᱨᱤ ᱦᱚᱲᱟᱜ ᱰᱳᱱᱮᱥᱚᱱ ᱠᱟᱛᱮᱫ ᱥᱟᱶᱛᱟ ᱠᱟᱹᱢᱤ ᱞᱮᱠᱟᱱᱟᱜ ᱫᱚ ᱪᱮ ᱱᱚᱝᱠᱟᱱ ᱪᱟᱹᱥᱤ ᱦᱚᱲ ᱰᱳᱱᱮᱥᱚᱱ ᱠᱟᱛᱮᱫ ᱠᱟᱹᱢᱤ ᱞᱮᱠᱟᱱᱟᱜ ᱫᱚ ᱵᱟᱝ ᱧᱮᱞ ᱟᱠᱟᱱᱟ᱾ ᱮᱠᱮᱱ ᱥᱳᱨᱥ, ᱢᱮᱱ ᱥᱳᱨᱥ ᱫᱚ ᱦᱩᱭᱩᱜ ᱠᱟᱱᱟ ᱵᱤᱡᱽᱱᱮᱥ ᱢᱮᱱ ᱠᱚᱣᱟᱜ ᱰᱳᱱᱮᱥᱚᱱ ᱯᱩᱭᱥᱟᱹ ᱜᱮ᱾ ᱛᱚ ᱚᱱᱮ ᱚᱱᱟ ᱠᱚ ᱤᱫᱤ ᱠᱟᱛᱮᱫ ᱜᱮ ᱱᱟᱦᱟᱜ ᱛᱮᱦᱮᱧ ᱫᱚ ᱜᱟᱞᱢᱟᱨᱟᱣ ᱛᱟᱦᱮᱸ ᱠᱟᱱᱟ᱾ ᱛᱚ ᱢᱩᱪᱟᱹᱫ ᱨᱮᱫᱚ ᱱᱚᱣᱟ ᱜᱮ, ᱛᱚ ᱡᱟᱦᱟᱸ ᱟᱹᱵᱤᱱᱟᱜ ᱱᱤᱛᱚᱜ ᱵᱤᱡᱽᱱᱮᱥ ᱱᱚᱣᱟ ᱮᱦᱚᱵ ᱟᱠᱟᱱᱟ ᱠᱳᱢᱯᱟᱱᱤ ᱢᱟᱫᱽᱫᱷᱚᱢ ᱛᱮ, ᱱᱚᱣᱟ ᱢᱟᱫᱽᱫᱷᱚᱢ ᱛᱮ ᱟᱵᱚᱣᱟᱜ ᱥᱟᱶᱛᱟ ᱠᱟᱹᱢᱤ ᱪᱮᱫ ᱪᱮᱫ ᱠᱚ ᱠᱟᱹᱢᱤ ᱞᱮᱠᱟᱱᱟᱜ ᱚᱱᱠᱟ ᱱᱟᱦᱟᱜ ᱠᱩᱠᱢᱩ ᱫᱚᱦᱚ ᱟᱠᱟᱱᱟ ᱪᱮ ᱱᱚᱣᱟ ᱨᱮᱱᱟᱜ ᱮᱢ ᱫᱚᱦᱚ ᱟᱠᱟᱱᱟ? ᱥᱟᱶᱛᱟ ᱠᱟᱹᱢᱤ ᱡᱟᱦᱟᱸ ᱞᱮᱠᱟᱱᱟᱜ ᱮᱡᱩᱠᱮᱥᱚᱱ ᱪᱮᱛᱟᱱ ᱨᱮ, ᱪᱮ ᱟᱨᱦᱚᱸ ᱮᱴᱟᱜᱟᱜ ᱟᱵᱚᱣᱟᱜ ᱡᱩᱢᱤᱫᱚᱜ ᱪᱮᱛᱟᱱ ᱨᱮ, ᱟᱵᱚᱣᱟᱜ ᱥᱟᱝᱵᱤᱫᱷᱟᱱᱤᱠ ᱦᱚᱠ ᱚᱫᱷᱤᱠᱟᱨ ᱧᱟᱢᱚᱜ ᱪᱮᱛᱟᱱ ᱨᱮ ᱡᱟᱦᱟᱸ ᱠᱟᱹᱢᱤ ᱠᱚ ᱛᱟᱵᱚ ᱢᱮᱱᱟᱜᱼᱟ, ᱥᱳᱥᱤᱭᱟᱞ ᱠᱟᱹᱢᱤ, ᱪᱮ ᱱᱟᱦᱟᱜ ᱵᱤᱱ ᱢᱮᱱᱟ ᱯᱚᱞᱤᱴᱤᱠᱟᱞ ᱯᱟᱣᱟᱨ ᱟᱯᱱᱟᱨ ᱞᱟᱹᱜᱤᱫ ᱦᱚᱸ, ᱪᱮ ᱱᱚᱣᱟ ᱵᱤᱡᱽᱱᱮᱥ ᱨᱮᱱᱟᱝ ᱥᱳᱨᱥ ᱛᱮ ᱪᱮ ᱤᱠᱳᱱᱚᱢᱤ ᱛᱮ ᱪᱮᱫ ᱞᱮᱠᱟᱱ ᱚᱱᱠᱟ ᱠᱩᱠᱢᱩ ᱢᱤᱫᱴᱤᱡ ᱴᱟᱨᱜᱮᱴ ᱪᱮ ᱮᱢ ᱠᱚ ᱫᱚᱦᱚ ᱟᱠᱟᱱᱟ? ᱠᱟᱹᱡ ᱱᱟᱥᱮ ᱠᱷᱟᱴᱚ ᱢᱟᱪᱷᱟᱛᱮ ᱚᱱᱟ ᱢᱮᱱ ᱧᱚᱜ ᱵᱤᱱ᱾ ᱦᱮᱸ, ᱱᱚᱣᱟ ᱠᱚ ᱥᱟᱱᱟᱢ ᱞᱮᱠᱟᱱᱟᱜ ᱡᱤᱱᱤᱥ ᱛᱮᱦᱮᱧ ᱡᱟᱦᱟᱸ ᱛᱤᱱᱟᱹᱜ ᱜᱮ ᱯᱨᱚᱵᱞᱮᱢ ᱢᱮᱱᱟᱜ ᱛᱟᱵᱚᱱᱟ ᱟᱵᱚᱣᱟᱜ ᱥᱚᱢᱟᱡᱽ ᱛᱟᱞᱟᱨᱮ, ᱪᱟᱦᱮ ᱟᱹᱵᱤᱱᱟᱜ ᱥᱳᱥᱟᱞᱤ ᱯᱨᱚᱵᱞᱮᱢ ᱦᱩᱭ ᱢᱮᱱ ᱵᱤᱱ, ᱥᱳᱥᱟᱞᱤ ᱮᱢᱯᱟᱣᱟᱨᱢᱮᱱᱴ ᱢᱮᱱ ᱵᱤᱱ, ᱤᱠᱳᱱᱚᱢᱤᱠᱟᱞ ᱮᱢᱯᱟᱣᱟᱨᱢᱮᱱᱴ, ᱮᱡᱩᱠᱮᱥᱚᱱ ᱮᱢᱯᱟᱣᱟᱨᱢᱮᱱᱴ, ᱦᱮᱸ, ᱟᱨ ᱯᱚᱞᱤᱴᱤᱠᱟᱞ ᱮᱢᱯᱟᱣᱟᱨᱢᱮᱱᱴ, ᱡᱮᱛᱮ ᱞᱮᱠᱟᱱᱟᱜ ᱡᱤᱱᱤᱥ ᱢᱟ ᱱᱟᱦᱟᱜ ᱧᱮᱞ ᱵᱤᱱ, ᱪᱟᱹᱵᱤ ᱫᱚ ᱢᱟᱱᱮ ᱤᱠᱳᱱᱚᱢᱤᱠᱥ ᱨᱮᱜᱮ ᱢᱮᱱᱟᱜᱼᱟ᱾ ᱢᱮᱱ ᱟᱠᱚ, ᱡᱟᱦᱟᱸᱭ ᱦᱚᱲ ᱴᱷᱮᱱ ᱠᱟᱹᱣᱰᱤ ᱫᱟᱲᱮ ᱢᱮᱱᱟᱜᱼᱟ, ᱩᱱᱤ ᱦᱚᱲ ᱫᱚ ᱫᱩᱲᱩᱵ ᱫᱩᱲᱩᱵ ᱡᱮᱛᱮᱭᱟᱜ ᱮ ᱠᱟᱹᱢᱤ ᱦᱚᱪᱚᱭᱟ᱾ ᱛᱮᱦᱮᱧ ᱟᱹᱵᱤᱱ ᱢᱟᱨᱣᱟᱲᱤ ᱠᱚ ᱧᱮᱞ ᱠᱚᱵᱤᱱ, ᱩᱱᱤ ᱫᱚ ᱵᱟᱭ ᱟᱱᱫᱳᱞᱚᱱᱟ ᱛᱤᱥ ᱦᱚᱸ᱾ ᱞᱮᱠᱤᱱ ᱢᱟᱨᱣᱟᱲᱤ ᱞᱟᱹᱜᱤᱫ ᱠᱟᱹᱱᱩᱱ ᱱᱚᱝᱠᱟ ᱵᱮᱱᱟᱜ ᱠᱟᱱᱟ, ᱡᱮᱛᱮ ᱚᱛ ᱦᱟᱥᱟ ᱵᱤᱨ ᱵᱩᱨᱩ ᱩᱱᱤ ᱦᱟᱛᱟᱣᱮᱜᱼᱟᱭ ᱟᱨ ᱧᱟᱢᱮᱜᱼᱟᱭ, ᱥᱚᱨᱠᱟᱨ ᱚᱱᱠᱟ ᱱᱤᱛᱤ ᱵᱮᱱᱟᱣᱮᱜᱼᱟᱭ᱾ ᱟᱫᱚ ᱟᱵᱚ ᱢᱮᱱᱮᱜᱼᱟ ᱞᱤᱧ, ᱴᱟᱨᱜᱮᱴ ᱠᱟᱛᱮᱫ 5 ᱥᱟᱞ ᱛᱮ ᱟᱵᱚ ᱱᱚᱣᱟ ᱠᱟᱹᱢᱤ ᱨᱮᱱᱟᱜ ᱴᱟᱨᱜᱮᱴ ᱫᱚᱦᱚᱜ ᱠᱟᱱᱟ ᱡᱮ ᱟᱵᱚ ᱮᱡᱩᱠᱮᱥᱚᱱ ᱪᱷᱮᱛᱨᱚ ᱨᱮ ᱡᱩᱫᱤᱭᱳ ᱠᱤᱪᱷᱩ ᱜᱟᱱ ᱤᱱᱥᱴᱤᱴᱤᱭᱩᱴ ᱪᱟᱦᱮ ᱠᱤᱪᱷᱩ ᱜᱟᱱ ᱚᱨᱜᱟᱱᱟᱭᱡᱮᱥᱚᱱ ᱡᱩᱫᱤ CBSE board, ICSE board ᱭᱟ ᱡᱟᱦᱟᱸ ᱜᱮ ᱱᱟᱦᱟᱜ ᱥᱴᱮᱴ ᱵᱳᱨᱰ, ᱥᱴᱮᱴ ᱢᱟ ᱜᱚᱵᱷᱚᱨᱱᱢᱮᱱᱴᱟᱜ ᱠᱟᱱᱟ, ICSE ᱭᱟ CBSE board ᱡᱩᱫᱤ ᱟᱡ ᱫᱤᱞᱞᱤ ᱟᱨ ᱟᱞᱟᱦᱟᱵᱟᱫ ᱱᱚᱣᱟ ᱟᱡ ᱮ ᱚᱨᱜᱟᱱᱟᱭᱤᱡᱽ ᱫᱟᱲᱮᱭᱟᱜᱼᱟ, ᱠᱚᱱᱰᱟᱠᱴ ᱫᱟᱲᱮᱭᱟᱜᱼᱟ, ᱛᱚ ᱟᱵᱚ ᱟᱹᱫᱤᱢ ᱠᱚ ᱪᱮᱫ ᱱᱚᱝᱠᱟᱱᱟᱜ ᱵᱳᱨᱰ ᱢᱤᱫᱴᱤᱡ ᱵᱟᱵᱚᱱ ᱵᱮᱱᱟᱣ ᱫᱟᱲᱮᱭᱟᱜᱼᱟ? ᱟᱵᱚ ᱠᱚᱞᱮᱡᱽ ᱵᱟᱵᱚᱱ ᱪᱟᱞᱟᱣ ᱫᱟᱲᱮᱭᱟᱜᱼᱟ? ᱟᱵᱚᱣᱟᱜ ᱡᱟᱦᱟᱸᱭ ᱢᱤᱫᱴᱤᱡ ᱤᱧᱡᱤᱱᱤᱭᱟᱨ ᱠᱚᱞᱮᱡᱽ, ᱢᱮᱰᱤᱠᱮᱞ ᱠᱚᱞᱮᱡᱽ ᱵᱟᱵᱚᱱ ᱠᱷᱩᱞᱟᱹᱣ ᱫᱟᱲᱮᱭᱟᱜᱼᱟ? ᱡᱩᱫᱤ ᱟᱵᱚ ᱥᱟᱱᱟᱢ ᱠᱚ ᱱᱚᱣᱟ ᱵᱚᱱ ᱩᱭᱦᱟᱹᱨ ᱢᱤᱫᱟ, ᱟᱹᱞᱤᱧ ᱢᱟ ᱱᱩᱠᱩ ᱥᱟᱱᱛᱟᱞ ᱤᱧᱡᱤᱱᱤᱭᱟᱨ ᱮᱥᱳᱥᱤᱭᱮᱥᱚᱱ ᱠᱚ ᱢᱤᱫ ᱫᱷᱟᱣ ᱞᱤᱧ ᱠᱩᱠᱞᱤ ᱫᱚᱦᱚ ᱠᱮᱜᱼᱟ ᱡᱮ ᱟᱯᱮ ᱡᱮ ᱵᱟᱨᱥᱤᱧ ᱨᱮ 60 ᱞᱟᱠᱷ ᱴᱟᱠᱟ ᱯᱮ ᱡᱚᱢ ᱧᱩ ᱜᱤᱰᱤ ᱠᱟᱜ ᱠᱟᱱᱟ, ᱱᱚᱣᱟ ᱪᱮᱫ ᱯᱮ ᱫᱮᱠᱷᱟᱣ ᱠᱮᱜᱼᱟ? ᱱᱚᱣᱟ 60 ᱞᱟᱠᱷ ᱴᱟᱠᱟ ᱡᱩᱫᱤ ᱟᱯᱮ 5 ᱥᱮᱨᱢᱟ ᱜᱟᱱ ᱫᱚᱦᱚ ᱞᱮᱠᱷᱟᱱ, ᱢᱟᱱᱮ 3 ᱠᱳᱴᱤ ᱴᱟᱠᱟ ᱦᱩᱭᱩᱜᱼᱟ, 3 ᱠᱳᱴᱤ ᱴᱟᱠᱟ ᱦᱩᱭᱩᱜᱼᱟ᱾ ᱞᱮᱠᱤᱱ ᱟᱯᱮ ᱧᱩ ᱛᱮᱯᱮ ᱪᱟᱵᱟ ᱠᱟᱜ ᱱᱟ, ᱮᱥ ᱢᱚᱡᱽ ᱠᱮᱜᱼᱟ ᱯᱮ, ᱯᱞᱮᱱ ᱛᱮᱯᱮ ᱦᱮᱡ ᱥᱮᱱ ᱮᱱᱟ, ᱢᱟᱱᱮ ᱢᱤᱫᱴᱤᱡ ᱯᱚᱨᱤᱵᱟᱨ ᱢᱟᱱᱮ ᱯᱩᱱ ᱦᱚᱲ, ᱢᱟᱱᱮ ᱢᱚᱴᱟᱢᱩᱴᱤ 1 ᱠᱟᱨᱳᱲ ᱠᱷᱚᱱ 1.5 ᱠᱟᱨᱳᱲ ᱵᱟᱨᱥᱤᱧ ᱨᱮᱯᱮ ᱪᱟᱵᱟ ᱠᱮᱜᱼᱟ᱾ ᱤᱱᱟᱹᱠᱷᱟᱱ ᱥᱚᱢᱟᱡᱽ ᱨᱮ ᱛᱮᱦᱮᱧ ᱪᱮᱫ ᱱᱟᱦᱟᱜ ᱫᱤᱥᱟᱹ ᱯᱮ ᱮᱢᱮᱜᱼᱟ? ᱟᱫᱚ ᱟᱵᱚ ᱥᱚᱢᱟᱡᱽ ᱫᱚ ᱛᱤᱥ ᱦᱚᱸ ᱵᱟᱵᱚᱱ ᱩᱭᱦᱟᱹᱨ ᱞᱮᱜᱼᱟ ᱡᱮ ᱥᱚᱢᱟᱡᱽ ᱨᱮ ᱟᱵᱚᱣᱟᱜ ᱦᱚᱸ ᱢᱤᱫᱴᱤᱡ ᱵᱳᱨᱰ ᱦᱩᱭᱩᱜ ᱫᱚᱨᱠᱟᱨ, ᱥᱚᱢᱟᱡᱽ ᱨᱮ ᱟᱵᱚ ᱢᱤᱫᱴᱤᱡ ᱥᱚᱢᱟᱡᱽ ᱞᱟᱦᱟᱜ ᱞᱟᱹᱜᱤᱫ ᱠᱮᱴᱮᱡ ᱫᱚᱨᱠᱟᱨ, ᱯᱤᱸᱰᱟᱹ ᱫᱩᱯᱲᱩᱵ ᱨᱮ ᱪᱟᱨᱪᱟ ᱫᱚᱨᱠᱟᱨ᱾ ᱟᱫᱚ ᱟᱵᱚᱨᱮᱱ ᱦᱚᱲ ᱫᱚ ᱚᱞ ᱯᱟᱲᱦᱟᱣ ᱠᱟᱛᱮ ᱥᱚᱢᱟᱡᱽ ᱨᱮ ᱵᱟᱝ ᱠᱚ ᱫᱩᱲᱩᱵ ᱠᱟᱱᱟ, ᱤᱱᱟᱹᱠᱷᱟᱱ ᱟᱵᱚᱣᱟᱜ ᱟᱹᱰᱤᱜᱟᱱ ᱡᱤᱱᱤᱥ ᱢᱟᱞᱚᱴᱚᱜ ᱠᱟᱱᱟ᱾ ᱚᱱᱟᱛᱮ ᱟᱹᱞᱤᱧ ᱞᱤᱧ ᱢᱮᱱᱟ, ᱟᱹᱛᱩ ᱫᱤᱥᱚᱢ ᱦᱚᱸ ᱟᱞᱚᱵᱚᱱ ᱦᱤᱲᱤᱧ ᱢᱟ, ᱟᱵᱚᱣᱟᱜ ᱨᱟᱭᱨᱤᱛ ᱞᱟᱭᱼᱞᱟᱠᱪᱟᱨ ᱦᱚᱸ ᱟᱞᱚᱵᱚᱱ ᱦᱤᱲᱤᱧ ᱢᱟ, ᱚᱱᱟ ᱦᱚᱸᱵᱚᱱ ᱞᱟᱹᱭ ᱥᱚᱡᱷᱮᱭᱟᱠᱚᱣᱟ᱾ ᱟᱫᱚ ᱱᱚᱣᱟ ᱫᱚ ᱴᱟᱨᱜᱮᱴ ᱫᱚᱦᱚ ᱠᱟᱛᱮ ᱟᱨ ᱚᱱᱟ ᱠᱟᱹᱢᱤᱭᱟᱹ ᱦᱩᱭᱩᱜᱼᱟ᱾ ᱤᱱᱟᱹᱠᱷᱟᱱ ᱟᱹᱞᱤᱧᱟᱜ ᱯᱟᱹᱛᱭᱟᱹᱣ ᱢᱮᱱᱟᱜᱼᱟ, ᱟᱹᱰᱤ ᱞᱚᱜᱚᱱ, ᱢᱟᱱᱮ 5 ᱥᱟᱞ ᱛᱮ ᱟᱵᱚ ᱵᱚᱱ ᱧᱮᱞ ᱧᱟᱢᱟ ᱱᱚᱣᱟ ᱯᱩᱨᱟᱹ ᱵᱷᱟᱨᱚᱛ᱾ ᱴᱟᱨᱜᱮᱴ ᱠᱟᱛᱮ ᱡᱚᱛᱚᱣᱟᱜ ᱥᱟᱠᱥᱮᱥᱚᱜᱼᱟ ᱟᱨ ᱚᱱᱟᱛᱮ ᱤᱠᱳᱱᱚᱢᱤᱠ ᱨᱮᱜᱮ ᱟᱹᱪᱩᱨ ᱵᱤᱦᱩᱨ ᱠᱟᱛᱮ ᱚᱸᱰᱮ ᱜᱮ ᱟᱴᱠᱟᱜ ᱠᱟᱱᱟ᱾ ᱤᱠᱳᱱᱚᱢᱤᱠ ᱥᱟᱣᱩᱱᱰ ᱵᱟᱹᱱᱩᱜ ᱛᱟᱵᱚᱱᱟ, ᱚᱱᱟᱛᱮ ᱟᱵᱚ ᱯᱨᱚᱵᱞᱮᱢ ᱦᱩᱭᱩᱜ ᱠᱟᱱᱟ᱾ ᱟᱫᱚ ᱚᱱᱟᱛᱮ ᱪᱟᱣᱛᱟᱨᱯᱷᱟ ᱣᱟᱨᱠ ᱪᱟᱞᱟᱜ ᱠᱟᱱᱟ, ᱤᱠᱳᱱᱚᱢᱤᱠ ᱥᱟᱣᱩᱱᱰ ᱦᱚᱸ, ᱥᱳᱥᱟᱞ ᱥᱟᱣᱩᱱᱰ ᱦᱚᱸ, ᱯᱚᱞᱤᱴᱤᱠᱟᱞ ᱦᱚᱸ ᱟᱨ ᱮᱡᱩᱠᱮᱥᱚᱱ ᱦᱚᱸ᱾ ᱱᱚᱝᱠᱟ ᱱᱟᱜ ᱵᱚᱱ ᱠᱟᱹᱢᱤᱭᱮᱫᱟ ᱟᱨ ᱠᱟᱹᱢᱤ ᱦᱩᱭᱩᱜᱼᱟ ᱱᱚᱝᱠᱟ᱾ ठीक है, थोड़ा देर के बाद आपसे बात कर रहे हैं, ठीक है? रिंग कॉल कर रहे हैं। ᱟᱫᱚ ᱟᱯᱮ ᱛᱟᱵᱚᱱ ᱢᱟᱥᱮ ᱩᱲᱤᱥᱥᱟ ᱯᱟᱦᱴᱟ ᱥᱮᱫ ᱠᱷᱚᱱ ᱟᱯᱮ ᱥᱟᱶ ᱢᱟᱱᱟ ᱵᱟᱝ ᱧᱟᱯᱟᱢ ᱦᱩᱭ ᱟᱠᱟᱱᱟ, ᱯᱨᱚᱛᱷᱚᱢ ᱵᱟᱨ ᱱᱚᱜᱼᱚᱭ ᱮᱱᱟᱝ ᱜᱩᱜᱚᱞ ᱢᱤᱴ ᱨᱮᱜᱮ᱾ ᱟᱫᱚ ᱟᱯᱮ ᱚᱱᱛᱮ ᱪᱮᱫ ᱞᱮᱠᱟ ᱵᱚᱱ ᱯᱞᱟᱱᱮᱜᱼᱟ? ᱢᱟ, ᱢᱤᱫ ᱫᱷᱟᱣ ᱧᱟᱯᱟᱢ ᱠᱟᱛᱮᱱ ᱠᱟᱹᱡ ᱱᱚᱝᱠᱟ ᱟᱢᱱᱮ ᱥᱟᱢᱱᱮ ᱰᱤᱥᱠᱟᱥ ᱞᱮᱠᱷᱟᱱ ᱟᱨᱚ ᱵᱮᱦᱛᱟᱨ ᱠᱤᱪᱷᱩ ᱜᱟᱱ ᱴᱷᱤᱠ ᱜᱮᱭᱟ, ᱚᱰᱚᱠᱚᱜᱼᱟ ᱦᱚᱨ ᱰᱟᱦᱟᱨ᱾ ᱟᱹᱵᱤᱱ ᱥᱟᱞᱟᱜ ᱧᱟᱯᱟᱢ ᱨᱮᱱᱟᱜ ᱫᱚ ᱢᱮᱱᱟᱜ ᱜᱮᱭᱟ, ᱛᱚ ᱟᱹᱵᱤᱱᱟᱜ ᱱᱚᱣᱟ ᱤᱫᱤ ᱠᱟᱛᱮ ᱦᱚᱸ ᱱᱟᱜ ᱢᱤᱫ ᱫᱤᱱ ᱵᱚᱱ ᱜᱟᱞᱢᱟᱨᱟᱣᱟ᱾ ᱱᱚᱣᱟ ᱟᱠᱷᱲᱟ ᱨᱮᱦᱚᱸ ᱵᱚᱱ ᱜᱟᱞᱢᱟᱨᱟᱣ ᱜᱮᱭᱟ᱾ ᱛᱚ ᱠᱚᱱᱴᱟᱠᱴ ᱱᱚᱢᱵᱚᱨ ᱠᱟᱹᱡ ᱛᱮᱦᱮᱧ ᱞᱟᱹᱭ ᱧᱚᱜ ᱵᱤᱱ, ᱟᱹᱞᱤᱧ ᱦᱚᱸᱞᱤᱧ ᱫᱚᱦᱚ ᱧᱚᱜᱟ᱾ ᱛᱟᱭᱚᱢ ᱛᱮ ᱟᱨᱦᱚᱸ ᱠᱞᱳᱡᱽᱞᱤ ᱟᱵᱚ ᱯᱷᱤᱡᱤᱠᱟᱞᱤ ᱦᱚᱸ ᱫᱩᱲᱩᱵ ᱠᱟᱛᱮ ᱵᱚᱱ ᱜᱟᱞᱢᱟᱨᱟᱣᱟ᱾ ᱟᱨ ᱱᱚᱰᱮ ᱟᱞᱮ ᱦᱚᱸ ᱡᱟᱦᱟᱸ ᱞᱮ ᱠᱩᱨᱩᱢᱩᱴᱩ ᱟᱠᱟᱫᱼᱟ, ᱡᱩᱢᱤᱫ ᱮᱱᱴᱟᱨᱯᱨᱟᱭᱤᱡᱽ ᱞᱤᱢᱤᱴᱮᱰ ᱞᱟᱭᱵᱤᱞᱤᱴᱤ ᱯᱟᱨᱴᱱᱟᱨᱥᱤᱯ ᱠᱳᱢᱯᱟᱱᱤ ᱵᱮᱱᱟᱣ ᱠᱟᱛᱮ ᱟᱵᱚ ᱱᱚᱝᱠᱟᱱᱟᱜ ᱜᱮ ᱵᱤᱡᱽᱱᱮᱥ ᱮᱠᱴᱤᱵᱷᱤᱴᱤ ᱟᱵᱚ ᱥᱟᱶᱛᱟ ᱨᱮ ᱡᱩᱢᱤᱫ ᱠᱟᱛᱮ ᱠᱚᱨᱟᱣ ᱨᱮᱱᱟᱜ, ᱢᱟᱱᱮ ᱯᱟᱨᱴᱱᱟᱨᱥᱤᱯ ᱢᱚᱰᱮᱞ ᱛᱮ, LLP model ᱛᱮ᱾ ᱛᱚ ᱱᱚᱣᱟ ᱦᱚᱸ ᱟᱞᱮ ᱞᱮ ᱮᱦᱚᱵ ᱟᱠᱟᱫᱼᱟ ᱟᱨ ᱪᱷᱩᱴᱟᱹᱣ ᱟᱠᱟᱱᱟᱞᱮ᱾ ᱛᱚ ᱟᱵᱚ ᱞᱮᱠᱟᱱ ᱩᱭᱦᱟᱹᱨ ᱦᱚᱲ ᱵᱚᱱ ᱡᱩᱢᱤᱫ ᱞᱮᱱ ᱠᱷᱟᱡ ᱫᱚ ᱟᱵᱚ ᱟᱹᱰᱤ ᱞᱚᱜᱚᱱ ᱵᱚᱱ ᱞᱟᱦᱟᱜᱼᱟ ᱢᱮᱱᱛᱮ ᱯᱟᱹᱛᱭᱟᱹᱣ ᱢᱮᱱᱟᱜᱼᱟ᱾ ᱛᱚ ᱚᱱᱟ ᱞᱟᱹᱜᱤᱫ ᱛᱮ ᱟᱹᱵᱤᱱᱟᱜ ᱱᱚᱢᱵᱚᱨ, ᱠᱚᱱᱴᱟᱠᱴ ᱱᱚᱢᱵᱚᱨ ᱛᱮᱦᱮᱧ ᱫᱚ ᱞᱟᱹᱭ ᱵᱤᱱ᱾ ᱟᱨᱦᱚᱸ ᱢᱤᱫ ᱫᱤᱱ ᱟᱹᱵᱤᱱ ᱥᱟᱞᱟᱜ ᱦᱚᱸ ᱱᱚᱝᱠᱟ ᱜᱮ ᱜᱟᱯᱟᱞᱢᱟᱨᱟᱣ ᱦᱩᱭᱩᱜᱼᱟ᱾ ᱟᱨᱦᱚᱸ ᱱᱟᱦᱟᱜ ᱵᱚᱱ ᱤᱭᱟᱹ, ᱟᱹᱵᱤᱱ ᱮᱱᱠᱷᱟᱡ ᱫᱚ ᱢᱟᱥᱮ ᱱᱚᱢᱵᱚᱨ ᱞᱟᱹᱭ ᱵᱤᱱ᱾ ᱦᱮᱸ, ᱢᱟ ᱚᱞ ᱵᱤᱱ ᱢᱟ᱾ ᱦᱮᱸ᱾ ᱢᱟ, ᱢᱟ᱾ ᱦᱮᱸ, ᱢᱟ ᱚᱞ ᱵᱤᱱ, 7480᱾ 7480᱾ 85 85 3060. 3060᱾ ᱟᱪᱪᱷᱟ, ᱴᱷᱤᱠ ᱜᱮᱭᱟ᱾ ᱦᱮᱸ᱾ ᱟᱹᱰᱤ ᱱᱟᱯᱟᱭ, ᱟᱹᱰᱤ ᱥᱟᱨᱦᱟᱣ᱾ ᱟᱪᱪᱷᱟ, ᱛᱮᱦᱮᱧ ᱫᱚ ᱱᱟᱦᱟᱜ ᱛᱚᱵᱮ 10 ᱢᱤᱱᱤᱴ ᱜᱟᱱ ᱦᱤᱥᱟᱹᱵ ᱨᱮᱫᱚ ᱵᱚᱱ ᱡᱟᱹᱥᱛᱤᱭᱮᱱ ᱞᱮᱠᱟ ᱯᱟᱞᱮᱫ ᱵᱩᱡᱷᱟᱹᱣ ᱮᱱᱟ, ᱴᱟᱭᱤᱢ ᱦᱤᱥᱟᱹᱵ ᱛᱮᱫᱚ, ᱥᱤᱰᱩᱞ ᱴᱟᱭᱤᱢ ᱦᱤᱥᱟᱹᱵ ᱛᱮᱫᱚ᱾ ᱟᱫᱚ ᱢᱟᱥᱮ ᱟᱨ ᱚᱠᱚᱭ ᱠᱚ ᱛᱟᱵᱚ ᱢᱮᱱᱟᱜ ᱠᱷᱟᱡ ᱫᱚ ᱟᱵᱚ ᱛᱮᱦᱮᱧᱟᱜ ᱥᱟᱛᱟᱢ ᱪᱮᱛᱟᱱ ᱨᱮ ᱡᱩᱫᱤ ᱡᱟᱦᱟᱱᱟᱜ ᱜᱮ ᱨᱚᱲ ᱨᱮᱱᱟᱜ ᱠᱟᱛᱷᱟ᱾ ᱱᱚᱝᱠᱟᱭᱮᱱᱟ, ᱟᱹᱰᱤ ᱢᱚᱡᱽ ᱜᱮ, ᱟᱫᱚ 2-10 ᱢᱤᱱᱤᱴ ᱫᱚ ᱚᱱᱠᱟ ᱯᱟᱨᱚᱢᱚᱜ ᱜᱮᱭᱟ, ᱱᱚᱣᱟ ᱟᱨᱚ ᱵᱟᱝ, ᱴᱷᱤᱠ ᱚᱱᱟ ᱡᱚᱠᱷᱚᱱ ᱢᱮᱱᱟ ᱰᱤᱥᱠᱟᱥ ᱤᱭᱟᱹ ᱪᱟᱞᱟᱜ ᱠᱷᱟᱱ ᱫᱚ᱾ ᱵᱟᱝ, ᱰᱤᱥᱴᱟᱵ ᱟᱫᱚ ᱟᱵᱚ ᱡᱮᱢᱚᱱ 8 ᱵᱟᱡᱟ, ᱟᱵᱚᱣᱟᱜ ᱢᱤᱫᱴᱤᱡ 8 ᱵᱟᱡᱟ ᱠᱷᱚᱱ ᱪᱟᱞᱟᱜᱼᱟ ᱜᱩᱜᱚᱞ ᱢᱤᱴ ᱰᱮᱞᱤ ᱜᱮ᱾ ᱟᱪᱪᱷᱟ᱾ ᱚᱱᱟ ᱦᱳᱭ, ᱟᱨᱛᱷᱤᱠ ᱣᱮᱵᱤᱱᱟᱨ ᱪᱟᱞᱟᱜᱼᱟ᱾ ᱟᱫᱚ ᱚᱱᱟ ᱨᱮᱦᱚᱸ ᱢᱤᱫᱴᱤᱡ ᱥᱤᱞᱮᱠᱴᱮᱰ ᱠᱤᱪᱷᱩ ᱜᱟᱱ ᱤᱭᱟᱹ ᱥᱚᱢᱚᱭ ᱟᱯᱮ ᱦᱚᱸ ᱚᱱᱟᱨᱮ ᱟᱸᱡᱚᱢ ᱛᱟᱞᱟᱭ, ᱟᱸᱡᱚᱢ ᱧᱚᱜ ᱯᱮ ᱛᱟᱵᱚᱱ᱾ ᱵᱟᱝ, ᱴᱷᱤᱠ ᱜᱮᱭᱟ, ᱟᱹᱞᱤᱧ ᱱᱟᱦᱟᱜ ᱡᱮ ᱪᱮᱫ ᱞᱮᱠᱟ ᱟᱹᱵᱤᱱ ᱥᱟᱶ ᱞᱤᱧ ᱠᱟᱱᱮᱠᱴᱚᱜᱼᱟ ᱱᱟᱦᱟᱜ᱾ ᱟᱹᱞᱤᱧ ᱱᱤᱛᱚᱜ ᱫᱷᱟᱹᱨᱤᱡ ᱛᱮ ᱱᱚᱝᱠᱟᱱ ᱯᱞᱟᱴᱯᱷᱚᱨᱢ ᱵᱟᱝ ᱧᱟᱢ ᱟᱠᱟᱱ ᱛᱮ ᱟᱹᱞᱤᱧ ᱱᱤᱛᱚᱜ ᱢᱟᱱᱮ ᱱᱚᱜᱼᱚᱭ ᱱᱟᱦᱟᱜ ᱟᱹᱰᱤ ᱠᱚᱥᱴᱚ ᱛᱮ ᱴᱟᱭᱤᱢ ᱚᱰᱚᱠ ᱠᱟᱛᱮ ᱱᱚᱝᱠᱟᱱ ᱯᱞᱟᱴᱯᱷᱚᱨᱢ ᱢᱤᱫᱴᱤᱡ ᱵᱮᱱᱟᱣ, ᱢᱟᱱᱮ ᱱᱟᱦᱟᱜ ᱞᱤᱧ ᱱᱚᱣᱟ ᱪᱟᱹᱞᱩᱜ ᱠᱟᱱᱟ᱾ ᱛᱚ ᱱᱚᱝᱠᱟᱱ ᱯᱞᱟᱴᱯᱷᱚᱨᱢ ᱟᱵᱚ ᱴᱷᱮᱱ ᱧᱟᱢᱚᱜ ᱠᱟᱱᱟ, ᱚᱱᱟ ᱫᱚ ᱱᱤᱥᱪᱚᱭ ᱟᱨᱦᱚᱸ ᱭᱩᱛᱷ ᱠᱚᱵᱚᱱ ᱢᱳᱴᱤᱵᱷᱮᱴ ᱠᱚᱣᱟ, ᱚᱱᱟ ᱨᱮᱵᱚᱱ ᱥᱮᱞᱮᱫ ᱠᱚᱣᱟ, ᱴᱷᱤᱠᱟ? ᱵᱤᱞᱠᱩᱞ, ᱵᱤᱞᱠᱩᱞ, ᱵᱤᱞᱠᱩᱞ᱾ ᱚᱱᱟ ᱞᱟᱹᱜᱤᱫ ᱟᱹᱞᱤᱧ ᱠᱚᱱᱴᱟᱠᱴ ᱱᱚᱢᱵᱚᱨ ᱞᱤᱧ ᱤᱫᱤ ᱠᱮᱜᱼᱟ ᱱᱟᱦᱟᱜ, ᱟᱹᱞᱤᱧ ᱜᱨᱩᱯ ᱨᱮᱦᱚᱸ ᱞᱤᱧ ᱥᱮᱭᱟᱨᱟ ᱱᱟᱦᱟᱜ, ᱟᱹᱵᱤᱱ ᱴᱷᱮᱱ ᱠᱷᱚᱱ ᱟᱨᱦᱚᱸ ᱠᱚᱱᱴᱟᱠᱴ ᱤᱭᱟᱹ ᱠᱟᱛᱮ᱾ ᱟᱫᱚ ᱛᱮᱦᱮᱧᱟᱜ ᱢᱟᱥᱮ ᱛᱟᱵᱚ ᱟᱨᱦᱚᱸ ᱚᱠᱚᱭ ᱠᱚ ᱡᱩᱫᱤ ᱱᱤᱛᱚᱜ ᱛᱮᱦᱮᱧᱟᱜ ᱥᱟᱛᱟᱢ ᱪᱮᱛᱟᱱ ᱨᱮ ᱡᱩᱫᱤ ᱨᱚᱲ ᱨᱮᱱᱟᱜ ᱛᱟᱵᱚ ᱢᱮᱱᱟᱜ ᱠᱷᱟᱱ ᱫᱚ, ᱢᱟ ᱠᱤᱪᱷᱤ ᱜᱟᱱ ᱵᱚᱱ ᱨᱚᱲ ᱫᱟᱲᱮᱭᱟᱜᱼᱟ᱾ ᱟᱨ ᱵᱟᱠᱷᱟᱡ ᱫᱚ ᱛᱮᱦᱮᱧᱟᱜ ᱫᱚ ᱱᱟᱦᱟᱜ ᱜᱟᱞᱚᱪ ᱟᱠᱷᱲᱟ ᱫᱚᱵᱚᱱ ᱛᱷᱩᱠᱩᱢᱟ᱾ ᱢᱟᱥᱮ ᱚᱠᱚᱭ ᱠᱚ, ᱟᱹᱫᱤᱢ ᱠᱷᱮᱨᱣᱟᱲ ᱪᱮ ᱜᱳᱵᱤᱱ, ᱢᱟᱥᱮ ᱮᱱᱟᱝ ᱠᱷᱚᱡ ᱟᱹᱵᱤᱱ ᱵᱤᱱ ᱟᱸᱡᱚᱢ ᱠᱮᱜᱼᱟ ᱛᱟᱵᱚ᱾ ᱟᱪᱪᱷᱟ, ᱴᱷᱤᱠ ᱜᱮᱭᱟ, ᱯᱟᱞᱮᱫ ᱵᱟᱝ ᱦᱤᱡᱩᱜ ᱠᱟᱱᱟ᱾ ᱟᱪᱪᱷᱟ, ᱦᱮᱸ, ᱢᱟ, ᱟᱪᱪᱷᱟ, ᱢᱮᱱ ᱵᱤᱱ᱾ ᱴᱷᱤᱠ ᱜᱮᱭᱟ ᱛᱚ᱾ ᱦᱮᱸ᱾ ᱟᱪᱪᱷᱟ, ᱛᱚᱵᱮ ᱟᱹᱞᱤᱧ ᱱᱟᱦᱟᱜ ᱨᱚᱛᱤᱠᱟᱱᱛᱚ ᱢᱟᱹᱡᱷᱤ, ᱢᱤᱫ ᱫᱷᱟᱣ ᱢᱟᱞᱤᱧ ᱢᱮᱱ ᱵᱟᱲᱟ ᱠᱮᱜᱼᱟ ᱠᱚᱢ ᱵᱮᱥᱤ, ᱟᱫᱚ ᱟᱨ ᱢᱩᱪᱟᱹᱫ ᱢᱩᱪᱟᱹᱫ ᱱᱤᱛᱚᱜ ᱢᱤᱫ ᱫᱷᱟᱣ ᱟᱹᱞᱤᱧᱟᱜ ᱢᱚᱱᱮ ᱨᱮᱱᱟᱜ ᱠᱟᱛᱷᱟ ᱞᱤᱧ ᱨᱚᱲ ᱧᱚᱜᱟ᱾ ᱟᱫᱚ ᱟᱵᱚ ᱱᱩᱠᱤᱱ ᱡᱟᱦᱟᱸ ᱯᱟᱨᱜᱟᱱᱟ ᱵᱟᱵᱟ ᱛᱟᱹᱠᱤᱱ ᱢᱮᱱᱟᱜ ᱠᱤᱱᱟ, ᱩᱱᱠᱤᱱ ᱜᱮ ᱥᱟᱨᱦᱟᱣ ᱟᱨ ᱪᱮᱫ ᱠᱚ ᱢᱮᱱᱟ, ᱵᱷᱟᱨ ᱵᱷᱟᱹᱨᱤᱭᱟᱹ ᱫᱚᱞᱤᱧ ᱵᱩᱡᱷᱟᱹᱣᱟ᱾ ᱱᱤᱛᱚᱜᱟᱜ ᱥᱚᱢᱟᱡᱽ ᱨᱮᱫᱚ ᱩᱱᱠᱤᱱ ᱦᱚᱸ ᱥᱚᱢᱟᱡᱽ ᱨᱮᱱ ᱢᱤᱫᱴᱟᱝ ᱠᱷᱩᱱᱴᱤ ᱠᱟᱱ ᱛᱟᱵᱚᱱᱟ ᱠᱤᱱ, ᱟᱨ ᱩᱱᱠᱤᱱᱟᱜ ᱜᱚᱲᱚ ᱥᱚᱦᱚᱫ ᱧᱟᱢᱚᱜ ᱠᱷᱟᱱ ᱫᱚ ᱟᱨᱦᱚᱸ ᱟᱞᱜᱟᱛᱮ, ᱨᱟᱣᱟᱞ ᱛᱮ ᱟᱨ ᱞᱚᱜᱚᱱ ᱛᱮᱜᱮ ᱠᱟᱹᱢᱤ ᱵᱚᱱ ᱜᱟᱱ ᱤᱫᱤ ᱞᱮᱠᱟᱞᱤᱧ ᱵᱩᱡᱷᱟᱹᱣᱮᱫ᱾ ᱟᱫᱚ ᱱᱚᱣᱟ ᱟᱸᱥ ᱞᱤᱧ ᱫᱚᱦᱚᱭᱮᱫᱼᱟ, ᱡᱮᱢᱚᱱ ᱠᱤ ᱱᱤᱛᱚᱜ ᱟᱵᱚ ᱱᱟᱦᱟᱜ ᱠᱮᱯᱤᱴᱟᱞ ᱡᱟᱦᱟᱸ ᱵᱚᱱ ᱢᱮᱛᱟᱜ ᱠᱟᱱᱟ ᱟᱵᱚ ᱡᱩᱢᱤᱫ ᱯᱟᱦᱴᱟ ᱠᱷᱚᱱᱟᱜ ᱡᱟᱦᱟᱸ ᱵᱚᱱ ᱪᱟᱹᱞᱩ ᱟᱠᱟᱫᱼᱟ᱾ ᱟᱫᱚ ᱟᱹᱞᱤᱧ ᱞᱤᱧ ᱟᱥᱚᱜᱼᱟ ᱠᱚᱢ ᱥᱮ ᱠᱚᱢ ᱯᱟᱨᱜᱟᱱᱟ ᱵᱟᱵᱟ ᱡᱩᱫᱤ ᱦᱩᱱᱟᱹᱝ ᱠᱤᱱ ᱱᱚᱝᱠᱟᱱᱟᱜ ᱛᱟᱠ ᱠᱤᱱ, ᱟᱠᱚ ᱢᱟ ᱥᱮᱬᱟ ᱥᱮᱬᱟ ᱯᱨᱳᱜᱨᱟᱢ ᱦᱚᱸᱠᱚ ᱠᱚᱨᱟᱣᱮᱫᱼᱟ, ᱟᱫᱚ ᱚᱱᱟ ᱠᱚᱨᱮ ᱦᱚᱸ ᱟᱵᱚ ᱦᱚᱸ ᱚᱱᱠᱟᱱᱟᱜ ᱯᱨᱳᱜᱨᱟᱢ ᱠᱚᱨᱮ ᱚᱱᱠᱟ ᱠᱚ ᱯᱨᱳᱜᱨᱟᱢ ᱵᱟᱲᱟᱭ ᱠᱷᱟᱱ ᱠᱟᱹᱡ ᱢᱟᱭᱠᱨᱳ ᱞᱮᱵᱮᱞ ᱨᱮ, ᱡᱮᱢᱛᱤ ᱠᱤ ᱟᱹᱛᱩ ᱨᱮ ᱵᱟᱠᱷᱟᱱ ᱫᱚ ᱠᱤᱪᱷᱩ ᱜᱟᱱ ᱯᱟᱨᱜᱟᱱᱟ ᱠᱚ ᱤᱫᱤ ᱠᱟᱛᱮᱱ ᱠᱚ, ᱟᱨ ᱵᱟᱠᱷᱟᱱ ᱦᱳᱭ ᱢᱟᱱᱮ ᱯᱤᱲ ᱨᱤᱱ ᱯᱟᱨᱜᱟᱱᱟ ᱠᱚ ᱤᱫᱤ ᱠᱟᱛᱮᱱ ᱠᱤ ᱢᱟᱹᱡᱷᱤ ᱵᱟᱵᱟ ᱠᱚ ᱤᱫᱤ ᱠᱟᱛᱮᱱ ᱱᱚᱝᱠᱟᱱᱟᱜ ᱴᱨᱮᱱᱤᱝ ᱯᱨᱳᱜᱨᱟᱢ ᱦᱩᱭᱩᱜᱼᱟ, ᱥᱮᱥᱚᱱ ᱦᱩᱭᱩᱜᱼᱟ᱾ ᱟᱨ ᱱᱩᱠᱩ ᱱᱚᱣᱟ ᱟᱵᱚᱣᱟᱜ ᱵᱤᱪᱟᱹᱨ ᱤᱫᱤ ᱠᱟᱛᱮ ᱩᱱᱠᱩ ᱴᱷᱮᱱ ᱵᱚᱱ ᱞᱟᱹᱭ ᱟᱠᱚᱣᱟ ᱡᱮ ᱦᱚᱸ ᱟᱞᱮ ᱱᱚᱝᱠᱟ ᱞᱮ ᱢᱮᱱᱮᱫᱼᱟ᱾ ᱪᱮᱫᱟᱜ ᱥᱮ ᱟᱵᱚᱨᱮᱱ ᱢᱟᱹᱡᱷᱤ ᱢᱟᱯᱟᱧᱡᱤ ᱡᱟᱦᱟᱸ ᱢᱮᱱᱟᱜ ᱠᱚᱣᱟ ᱟᱹᱛᱩ ᱴᱚᱞᱟ ᱨᱮ, ᱟᱹᱰᱤ ᱦᱚᱲᱜᱮ ᱱᱚᱣᱟ ᱟᱯᱰᱮᱴ ᱵᱟᱹᱱᱩᱜ ᱵᱚᱱᱟ, ᱢᱟᱨᱮ ᱵᱤᱪᱟᱹᱨ ᱫᱷᱟᱨᱟ ᱨᱮᱜᱮ ᱢᱮᱱᱟᱜ ᱵᱚᱱᱟ᱾ ᱟᱨ ᱱᱤᱛᱚᱜ ᱟᱯᱰᱮᱴ ᱵᱟᱹᱱᱩᱜ ᱵᱚᱱ ᱠᱷᱟᱹᱛᱤᱨ ᱛᱮ ᱟᱵᱚ ᱚᱱᱟ ᱩᱱᱠᱩ ᱥᱟᱶ ᱨᱮ ᱛᱟᱲᱟᱢ ᱨᱮᱵᱚᱱ ᱟᱸᱴᱚᱜ ᱠᱟᱱᱟ᱾ ᱟᱵᱚ ᱵᱚᱱ ᱵᱤᱪᱟᱹᱨᱮᱜᱼᱟ ᱪᱮᱛᱟᱱ ᱞᱮᱵᱮᱞ ᱨᱮ ᱵᱷᱮᱜᱟᱨ ᱞᱮᱠᱟ, ᱟᱵᱚ ᱵᱚᱱ ᱠᱩᱠᱢᱩ ᱠᱟᱱᱟ ᱵᱷᱮᱜᱟᱨ ᱞᱮᱠᱟ, ᱛᱟᱲᱟᱢᱮᱜᱼᱟ ᱵᱚᱱ ᱵᱷᱮᱜᱟᱨ ᱞᱮᱠᱟ᱾ ᱢᱮᱱᱠᱷᱟᱱ ᱩᱱᱠᱩ ᱡᱟᱦᱟᱸᱭ ᱥᱟᱶ ᱨᱮ, ᱡᱟᱦᱟᱸᱭ ᱥᱟᱶᱛᱮ, ᱡᱟᱦᱟᱸᱭ ᱠᱚ ᱥᱟᱞᱟᱜ ᱦᱩᱱᱟᱹᱝ ᱵᱚᱱ ᱥᱮᱱᱚᱜᱼᱟ, ᱩᱱᱠᱩ ᱟᱵᱚ ᱥᱟᱞᱟᱜ ᱨᱮ ᱵᱟᱹᱱᱩᱜ ᱠᱚᱣᱟ᱾ ᱚᱱᱟ ᱯᱨᱚᱵᱞᱮᱢ ᱠᱟᱱᱟ᱾ ᱟᱫᱚ ᱚᱱᱟ ᱫᱚ ᱨᱟᱹᱥᱠᱟᱹ ᱨᱮᱱᱟᱜ ᱠᱟᱛᱷᱟ ᱠᱟᱱᱟ᱾ ᱱᱤᱛᱚᱜ ᱡᱟᱦᱟᱸ ᱱᱤᱛᱚᱜ ᱠᱤᱱ ᱞᱟᱹᱭ ᱠᱮᱜᱼᱟ ᱱᱩᱠᱤᱱ ᱜᱚᱢᱠᱮ ᱛᱟᱹᱠᱤᱱ, ᱵᱷᱚᱵᱮᱱᱫᱨᱚ ᱜᱚᱢᱠᱮ ᱛᱟᱹᱠᱤᱱ, ᱡᱮ 41ᱴᱤ ᱟᱹᱛᱩ ᱨᱤᱱ ᱢᱟᱹᱡᱷᱤ ᱢᱟᱯᱟᱧᱡᱤ ᱠᱚ ᱥᱟᱶᱛᱮ ᱥᱮᱞᱮᱫ ᱢᱮᱱᱟᱜ ᱠᱤᱱᱟ, ᱛᱚᱯᱚᱞ ᱢᱮᱱᱟᱜ ᱠᱤᱱᱟ, ᱟᱨ ᱠᱟᱹᱢᱤ ᱦᱚᱨᱟ ᱥᱟᱹᱨᱫᱤ ᱪᱟᱹᱞᱩ ᱟᱠᱟᱱ ᱛᱟᱠᱚᱣᱟ᱾ ᱟᱫᱚ ᱟᱹᱞᱤᱧ ᱞᱤᱧ ᱢᱮᱱᱮᱫᱼᱟ, ᱡᱟᱦᱟᱸ ᱠᱮᱯᱤᱴᱟᱞ ᱤᱱᱵᱷᱮᱥᱴᱢᱮᱱᱴ ᱨᱮᱱᱟᱜ ᱠᱟᱛᱷᱟ ᱵᱚᱱ ᱨᱚᱲ ᱠᱟᱱᱟ, 500 ᱴᱟᱠᱟ ᱵᱚᱱ ᱢᱮᱱᱮᱫᱼᱟ᱾ ᱟᱫᱚ ᱟᱹᱞᱤᱧ ᱱᱚᱣᱟ ᱞᱤᱧ ᱢᱮᱱᱟ, ᱡᱩᱫᱤ ᱱᱚᱣᱟ ᱤᱫᱤ ᱠᱟᱛᱮ ᱜᱚᱢᱠᱮ ᱛᱟᱹᱠᱤᱱ ᱠᱤᱱ ᱜᱚᱲᱚ ᱫᱟᱲᱮᱭᱟᱵᱚᱱ ᱠᱷᱟᱱ ᱫᱚ, ᱟᱵᱚ ᱞᱟᱹᱜᱤᱫᱟᱜ ᱠᱟᱛᱷᱟ ᱞᱤᱧ ᱢᱮᱱᱮᱫᱼᱟ, ᱛᱮᱦᱮᱧ ᱟᱠᱷᱲᱟ ᱨᱮᱱᱟᱜ ᱠᱟᱛᱷᱟ ᱞᱤᱧ ᱞᱟᱹᱭᱮᱫᱼᱟ᱾ ᱡᱩᱫᱤ ᱟᱹᱞᱤᱧ ᱢᱮᱱᱟ, 41ᱴᱤ ᱟᱹᱛᱩ ᱠᱷᱚᱱᱟᱜ ᱦᱚᱸ ᱡᱩᱫᱤ ᱟᱵᱚ 30ᱴᱤ ᱟᱹᱛᱩ ᱨᱮᱱ ᱦᱚᱸ 50ᱴᱤ ᱠᱟᱛᱮ ᱦᱚᱲ ᱠᱚ ᱮᱢᱚᱜᱚᱜᱼᱟ, ᱢᱟᱱᱮ ᱠᱚ ᱤᱱᱵᱷᱮᱥᱴᱟ, ᱠᱮᱯᱤᱴᱟᱞ ᱤᱱᱵᱷᱮᱥᱴᱢᱮᱱᱴ, ᱢᱟᱱᱮ 500 ᱴᱟᱠᱟ, ᱮᱱᱠᱷᱟᱱ ᱦᱚᱸ ᱟᱵᱚ ᱫᱚ ᱰᱷᱮᱨ ᱜᱮ ᱠᱮᱯᱤᱴᱟᱞ ᱵᱚᱱ ᱧᱟᱢ ᱫᱟᱲᱮᱭᱟᱜᱼᱟ᱾ ᱟᱨ ᱚᱱᱟ ᱤᱱᱟᱹᱜ ᱠᱮᱯᱤᱴᱟᱞ ᱛᱮᱜᱮ ᱦᱩᱱᱟᱹᱝ ᱟᱵᱚᱣᱟᱜ, ᱪᱮᱫ ᱠᱚ ᱢᱮᱱᱟ, ᱞᱟᱦᱟ ᱵᱤᱡᱽᱱᱮᱥ ᱨᱮ ᱱᱟᱦᱟᱜ ᱟᱵᱚ ᱡᱟᱦᱟᱸ ᱵᱚᱱ ᱢᱮᱱᱟ ᱠᱳᱢᱯᱟᱱᱤ ᱠᱷᱚᱱᱟᱜ ᱢᱟᱞ ᱵᱚᱱ ᱩᱴᱷᱟᱹᱣᱟ ᱟᱨ ᱥᱟᱥᱛᱟ ᱛᱮᱵᱚᱱ ᱮᱢᱟ ᱠᱚᱣᱟ, ᱰᱟᱭᱨᱮᱠᱴ ᱯᱷᱮᱠᱴᱨᱤ ᱠᱷᱚᱱᱟᱜ ᱟᱵᱚ ᱠᱳᱢᱯᱟᱱᱤ ᱟᱹᱜᱩᱭᱟ, ᱠᱳᱢᱯᱟᱱᱤ ᱟᱵᱚ ᱥᱩᱵᱤᱫᱷᱟ ᱛᱮᱵᱚᱱ ᱮᱢᱟ ᱠᱚᱣᱟ᱾ ᱛᱚ ᱟᱵᱚ ᱴᱷᱮᱱ ᱢᱤᱫᱴᱟᱝ ᱢᱚᱴᱟ ᱫᱷᱟᱨᱟ ᱯᱩᱸᱡᱤ ᱵᱟᱝ ᱦᱩᱭ ᱟᱠᱟᱱ ᱵᱷᱳᱨ ᱫᱚ ᱟᱵᱚ ᱩᱱᱟᱹᱜ ᱥᱟᱸᱜᱮ, ᱩᱱᱟᱹᱜ ᱰᱷᱮᱨ, ᱩᱱᱟᱹᱜ ᱮᱢᱟᱣᱩᱱᱴ, ᱦᱮᱵᱤ ᱮᱢᱟᱣᱩᱱᱴ ᱨᱮᱱ ᱟᱹᱜᱩ ᱠᱟᱛᱮ ᱱᱚᱰᱮ ᱵᱟᱵᱚᱱ ᱮᱢ ᱫᱟᱲᱮᱭᱟᱠᱚᱣᱟ᱾ ᱮᱱᱠᱷᱟᱱ ᱟᱵᱚ ᱱᱚᱜᱼᱚ ᱱᱚᱣᱟ ᱡᱮ ᱱᱤᱛᱚᱜ ᱦᱚᱲ ᱢᱮᱱᱟᱜ ᱠᱚᱣᱟ, ᱱᱩᱠᱩ ᱠᱚ ᱦᱚᱲ ᱠᱚ ᱡᱩᱫᱤ ᱡᱟᱦᱟᱸᱭ ᱠᱚ ᱟᱹᱛᱩ ᱨᱮᱱ ᱭᱩᱛᱷ ᱠᱚ ᱦᱩᱭᱩᱜ, ᱠᱩᱲᱤ ᱠᱚᱲᱟ ᱠᱚ ᱦᱩᱭᱩᱜ, ᱠᱤᱝᱵᱟ ᱯᱩᱨᱩᱫᱷᱩᱞ ᱠᱚ ᱦᱩᱭᱩᱜ, ᱵᱟᱵᱟ ᱛᱟᱠᱚ ᱠᱚ, ᱟᱭᱳ ᱠᱚ, ᱡᱟᱦᱟᱸ ᱜᱮ, ᱩᱱᱠᱩ ᱠᱚᱣᱟᱜ ᱜᱚᱲᱚ ᱥᱚᱦᱚᱫ ᱤᱫᱤ ᱠᱟᱛᱮ ᱟᱵᱚ ᱡᱩᱫᱤ ᱱᱤᱛᱚᱜ ᱠᱮᱯᱤᱴᱟᱞ ᱤᱱᱵᱷᱮᱥᱴᱢᱮᱱᱴ ᱱᱩᱠᱤᱱ ᱜᱚᱢᱠᱮ ᱛᱟᱹᱠᱤᱱᱟᱜ ᱢᱟᱫᱽᱫᱷᱚᱢ ᱛᱮ ᱦᱩᱭᱩᱜᱼᱟ, ᱠᱚᱢ ᱥᱮ ᱠᱚᱢ ᱟᱹᱞᱤᱧ ᱞᱤᱧ ᱦᱤᱥᱟᱹᱵ ᱵᱟᱲᱟ ᱠᱮᱜᱼᱟ, 7-8 ᱞᱟᱠᱷ ᱴᱟᱠᱟ ᱨᱮᱱᱟᱜ ᱢᱟᱢᱞᱟ ᱠᱟᱱᱟ, ᱤᱱᱟᱹᱜ ᱫᱚᱵᱚᱱ ᱧᱟᱢ ᱫᱟᱲᱮᱭᱟᱜ ᱜᱮᱭᱟ᱾ ᱛᱚ ᱟᱵᱚ ᱱᱤᱛᱚᱜ ᱢᱟ ᱥᱤᱡᱤᱱ ᱦᱟᱸᱜ ᱥᱤᱛᱩᱝ ᱫᱤᱱ ᱥᱮᱴᱮᱨᱚᱜ ᱠᱟᱱᱟ, ᱟᱵᱚ ᱱᱚᱣᱟ ᱯᱨᱳᱜᱨᱟᱢ ᱡᱩᱫᱤ ᱵᱚᱱ ᱪᱟᱹᱞᱩᱭᱟ ᱟᱨ ᱟᱵᱚ ᱦᱚᱸ ᱚᱱᱟ ᱟᱠᱷᱲᱟ ᱠᱤᱱ ᱟᱲᱟᱜ ᱟᱵᱚᱱᱟ ᱢᱤᱫ ᱫᱤᱱ ᱜᱟᱱ, ᱟᱵᱚ ᱦᱳᱭ, ᱢᱟᱱᱮ ᱟᱠᱷᱲᱟ ᱫᱚ ᱵᱟᱝᱟ, ᱟᱠᱚᱣᱟᱜ ᱟᱠᱷᱲᱟ ᱨᱮᱜᱮ ᱠᱚᱢ ᱥᱮ ᱠᱚᱢ ᱟᱫᱷᱟ ᱜᱷᱚᱱᱴᱟ ᱜᱟᱱ ᱴᱟᱭᱤᱢ ᱵᱚᱱ ᱧᱟᱢ ᱫᱟᱲᱮᱭᱟᱜᱼᱟ ᱟᱹᱠᱤᱱᱟᱜ ᱟᱠᱷᱲᱟ ᱨᱮ, ᱟᱨ ᱟᱵᱚᱣᱟᱜ ᱠᱟᱛᱷᱟ ᱵᱚᱱ ᱞᱟᱹᱭᱟ, ᱯᱟᱥᱱᱟᱣ ᱟᱵᱚᱱ, ᱟᱨ ᱩᱱᱠᱤᱱ ᱚᱸᱰᱮ ᱠᱤᱱ ᱥᱟᱯᱳᱨᱴ ᱵᱚᱱᱟ ᱠᱤᱪᱷᱩ, ᱟᱨ ᱟᱵᱚ ᱚᱱᱟ ᱯᱨᱳᱜᱨᱟᱢ ᱦᱚᱸ ᱟᱵᱚ ᱵᱚᱱ ᱥᱯᱚᱱᱥᱚᱨ ᱫᱟᱲᱮᱭᱟᱜᱼᱟ ᱡᱩᱢᱤᱫ ᱯᱟᱦᱴᱟ ᱠᱷᱚᱱᱟᱜ᱾ ᱥᱯᱚᱱᱥᱚᱨᱥᱤᱯ ᱠᱮᱫ ᱠᱷᱟᱱ ᱵᱚᱱ ᱠᱤᱪᱷᱩ ᱟᱵᱚ ᱟᱫᱷᱟ ᱜᱷᱚᱱᱴᱟ ᱟᱵᱚ ᱮᱰᱵᱷᱟᱨᱴᱟᱭᱤᱡᱽᱢᱮᱱᱴ ᱦᱩᱭᱱᱟ, ᱟᱵᱚᱣᱟᱜ ᱵᱤᱪᱟᱨ ᱦᱚᱸᱵᱚᱱ ᱞᱟᱹᱭ ᱠᱮᱜᱼᱟ᱾ ᱮᱱᱠᱷᱟᱱ ᱫᱚ ᱟᱹᱞᱤᱧ ᱢᱮᱱᱟ ᱯᱟᱞᱮ ᱱᱚᱜᱼᱚᱭ ᱱᱟᱦᱟᱜ ᱮᱯᱨᱤᱞ ᱢᱟᱥ ᱮᱦᱚᱵᱚᱜ ᱠᱟᱱ ᱛᱟᱵᱚᱱᱟ, ᱮᱯᱨᱤᱞ ᱠᱷᱟᱱ ᱫᱚ ᱟᱨ ᱦᱟᱱᱛᱮ ᱮᱯᱨᱤᱞ ᱠᱷᱟᱱ ᱢᱮ, ᱡᱩᱱ, ᱡᱩᱞᱟᱭ, ᱟᱜᱚᱥᱴ, ᱥᱮᱯᱴᱮᱢᱵᱚᱨ, ᱢᱟ ᱛᱩᱨᱩᱭ ᱵᱚᱸᱜᱟ ᱵᱷᱤᱛᱨᱤ ᱨᱮ ᱯᱟᱞᱮ ᱵᱚᱱ ᱠᱚᱢᱯᱞᱤᱴ ᱫᱟᱲᱮᱭᱟᱜᱼᱟ᱾ ᱡᱩᱫᱤ ᱵᱚᱱ ᱠᱚᱢᱯᱞᱤᱴᱟ, ᱮᱱᱠᱷᱟᱱ ᱟᱵᱚ ᱱᱚᱣᱟ ᱦᱤᱡᱩᱜ ᱠᱟᱱ ᱡᱟᱦᱟᱸ ᱥᱚᱦᱨᱟᱭ ᱢᱟᱲᱟᱝ ᱵᱷᱤᱛᱨᱤ ᱨᱮ, ᱥᱚᱦᱨᱟᱭ ᱦᱤᱡᱩᱜ ᱠᱟᱱ ᱢᱟᱲᱟᱝ ᱨᱮ ᱟᱵᱚ ᱡᱩᱫᱤ ᱠᱤᱪᱷᱩ ᱦᱮᱵᱩ ᱫᱷᱮᱨᱟ ᱮᱢᱟᱣᱩᱱᱴ ᱨᱮᱱᱟᱜ ᱱᱚᱝᱠᱟᱱᱟᱜ ᱵᱟᱨᱭᱟ ᱯᱮᱭᱟ ᱟᱭᱴᱮᱢ ᱵᱚᱱ ᱟᱹᱜᱩᱭᱟ, ᱟᱨ ᱟᱹᱛᱩ ᱟᱹᱛᱩ ᱱᱩᱠᱤᱱᱟᱜ ᱢᱟᱹᱡᱷᱤ ᱵᱟᱵᱟ, ᱯᱟᱨᱜᱟᱱᱟ ᱵᱟᱵᱟ ᱛᱟᱹᱠᱤᱱᱟᱜ ᱥᱟᱶᱛᱮ ᱟᱵᱚ ᱱᱚᱣᱟ ᱠᱟᱛᱷᱟ ᱢᱤᱢᱤᱫᱴᱟᱝ, ᱟᱹᱵᱤᱱ ᱡᱟᱦᱟᱸ ᱵᱤᱱ ᱢᱮᱱ ᱠᱮᱜᱼᱟ, ᱜᱚᱢᱠᱮ ᱛᱟᱹᱠᱤᱱ, ᱦᱟᱸᱥᱫᱟ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱞᱟᱹᱭ ᱠᱮᱜᱼᱟ, ᱟᱵᱚ ᱢᱚᱞ ᱨᱮ ᱦᱩᱭᱩᱜ, ᱵᱟᱠᱷᱟᱱ ᱫᱚᱠᱟᱱ ᱨᱮ ᱦᱩᱭᱩᱜ, ᱵᱟᱠᱷᱟᱱ ᱟᱵᱚ ᱠᱚᱢᱯᱞᱮᱠᱥ ᱨᱮ ᱦᱩᱭᱩᱜ, ᱟᱵᱚ ᱚᱱᱠᱟᱱ ᱡᱟᱭᱜᱟ ᱨᱮᱜᱮ ᱟᱵᱚ ᱫᱚ ᱠᱷᱩᱞᱟᱹ ᱢᱮᱞᱟ ᱨᱮᱦᱚᱸ ᱵᱚᱱ ᱟᱹᱠᱷᱨᱤᱧ ᱫᱟᱲᱮᱭᱟᱜᱼᱟ, ᱢᱤᱫᱴᱟᱝ ᱟᱹᱛᱩ ᱨᱮᱦᱚᱸ ᱢᱤᱫᱴᱟᱝ ᱯᱨᱳᱜᱨᱟᱢ ᱠᱟᱛᱮ, ᱵᱟᱠᱷᱟᱱ ᱦᱟᱴ ᱨᱮᱦᱚᱸ ᱵᱚᱱ ᱮᱢ ᱫᱟᱲᱮᱭᱟᱠᱚᱣᱟ᱾ ᱮᱱᱠᱷᱟᱱ ᱫᱚ ᱚᱱᱟ ᱥᱩᱵᱤᱫᱷᱟ, ᱮᱱᱠᱷᱟᱱ ᱦᱟᱴ ᱨᱮᱱᱟᱜ ᱫᱚᱨ ᱫᱟᱢ ᱟᱨ ᱟᱵᱚᱣᱟᱜ ᱫᱚᱨ ᱫᱟᱢ ᱰᱤᱯᱷᱟᱨᱮᱱᱥ ᱦᱚᱲ ᱠᱚ ᱵᱩᱡᱷᱟᱹᱣ ᱞᱮᱠᱷᱟᱱ ᱫᱚ ᱦᱚᱭᱛᱳ ᱟᱵᱚᱣᱟᱜ ᱠᱳᱢᱯᱟᱱᱤ ᱢᱟᱱᱮ ᱞᱟᱦᱟᱱᱛᱤᱜᱼᱟ ᱟᱨ ᱞᱚᱜᱚᱱ ᱵᱚᱱ ᱨᱟᱠᱟᱵᱼᱟ᱾ ᱟᱵᱚᱣᱟᱜ ᱡᱟᱦᱟᱸ ᱠᱩᱠᱢᱩ ᱢᱮᱱᱟᱜᱼᱟ, ᱵᱮᱝᱠ ᱦᱚᱸᱵᱚᱱ ᱢᱮᱱᱟᱜᱼᱟ, ᱤᱧᱡᱤᱱᱤᱭᱟᱨᱤᱝ ᱠᱚᱞᱮᱡᱽ ᱦᱚᱸᱵᱚᱱ ᱢᱮᱱᱟᱜᱼᱟ, ᱵᱳᱨᱰ ᱦᱚᱸᱵᱚᱱ ᱢᱮᱱᱟᱜᱼᱟ, ᱥᱟᱱᱟᱢᱟᱜ ᱵᱚᱱ ᱫᱟᱲᱮᱭᱟᱜᱼᱟ᱾ ᱚᱱᱮ ᱱᱟᱦᱟᱜ ᱜᱚᱢᱠᱮ ᱠᱚ ᱛᱟᱵᱚᱱ ᱢᱮᱱᱟᱜ ᱯᱮᱭᱟ, ᱡᱟᱦᱟᱸᱭ ᱠᱚ ᱯᱷᱩᱞ ᱴᱟᱭᱤᱢ ᱯᱮ ᱠᱟᱹᱢᱤ ᱠᱟᱱᱟ, ᱟᱞᱮ ᱫᱚ ᱠᱷᱟᱹᱞᱤ ᱯᱟᱨᱴ ᱴᱟᱭᱤᱢ ᱦᱚᱲ ᱠᱟᱱᱟᱞᱮ᱾ ᱚᱱᱟᱛᱮ ᱩᱱᱟᱹᱜ ᱯᱚᱨᱮ ᱵᱟᱞᱮ ᱮᱢ ᱫᱟᱲᱮᱭᱟᱜ ᱠᱟᱱᱟ ᱱᱟᱦᱟᱜ ᱥᱚᱢᱚᱭ᱾ ᱟᱫᱚ ᱚᱱᱟ ᱦᱤᱥᱟᱹᱵ ᱛᱮᱞᱤᱧ ᱢᱮᱱᱟ, ᱚᱱᱟ ᱢᱤᱫᱴᱟᱝ ᱠᱟᱛᱷᱟ᱾ ᱟᱨ ᱢᱤᱫᱴᱟᱝ ᱫᱚᱥᱟᱨ ᱠᱟᱛᱷᱟ ᱫᱚ ᱱᱩᱠᱤᱱ ᱜᱚᱢᱠᱮ, ᱢᱟᱱᱮ ᱯᱟᱨᱜᱟᱱᱟ ᱵᱟᱵᱟ ᱛᱟᱹᱠᱤᱱ ᱴᱷᱮᱱ ᱟᱹᱞᱤᱧᱟᱜ ᱟᱹᱰᱤ ᱟᱹᱰᱤ ᱟᱸᱥ ᱟᱨ ᱠᱷᱚᱡᱽ ᱦᱚᱸ ᱱᱚᱣᱟ ᱠᱚ ᱠᱟᱱᱟ, ᱟᱵᱚ ᱡᱮ ᱪᱷᱩᱛ ᱨᱮ, ᱪᱷᱟᱹᱴᱭᱟᱹᱨ ᱨᱮ, ᱵᱤᱦᱟᱹ ᱨᱮ, ᱵᱟᱯᱞᱟ ᱨᱮ, ᱵᱷᱟᱸᱰᱟᱱ ᱨᱮ, ᱮᱢᱟᱱ ᱨᱮ ᱟᱵᱚ ᱡᱟᱦᱟᱸ ᱛᱤᱱᱟᱹᱜ ᱠᱷᱚᱨᱪᱚ ᱦᱩᱭᱩᱜ ᱠᱟᱱᱟ, ᱵᱟᱠᱷᱟᱱ ᱚᱱᱟ ᱫᱚ ᱠᱷᱚᱨᱪᱚ ᱫᱚ ᱵᱟᱹᱞᱤᱧ ᱢᱮᱱᱟ, ᱟᱵᱚᱣᱟᱜ, ᱟᱞᱮ ᱩᱲᱤᱥᱥᱟ ᱨᱮᱱᱟᱜ ᱠᱟᱛᱷᱟ ᱦᱤᱥᱟᱹᱵ ᱛᱮᱫᱚ ᱱᱚᱣᱟ ᱫᱚ ᱵᱚᱫ ᱠᱷᱚᱨᱪᱚ ᱠᱟᱱᱟ᱾ ᱟᱵᱚ ᱵᱟᱯᱞᱟ ᱨᱮ ᱟᱹᱵᱤᱱ ᱡᱟᱦᱟᱸ ᱵᱤᱱ ᱢᱮᱱ ᱠᱮᱜᱼᱟ ᱜᱚᱢᱠᱮ, ᱦᱟᱸᱥᱫᱟ ᱜᱚᱢᱠᱮ, ᱡᱟᱦᱟᱸ ᱞᱮᱠᱟ ᱵᱤᱱ ᱢᱮᱱ ᱠᱮᱜᱼᱟ, ᱡᱟᱦᱟᱸ ᱤᱧᱡᱤᱱᱤᱭᱟᱨ ᱠᱚ ᱡᱟᱦᱟᱸ ᱠᱚ ᱠᱷᱚᱨᱪᱚᱭᱮᱜᱼᱟ ᱠᱨᱳᱲ ᱠᱨᱳᱲ ᱴᱟᱠᱟ, ᱚᱱᱟ ᱫᱚ ᱠᱷᱚᱨᱪᱚ ᱫᱚ ᱵᱟᱝ ᱠᱟᱱᱟ, ᱵᱚᱫ ᱠᱷᱚᱨᱪᱚ ᱠᱟᱱᱟ᱾ ᱛᱚ ᱚᱱᱟ ᱦᱤᱥᱟᱹᱵ ᱛᱮ ᱟᱵᱚ ᱵᱚᱱ ᱢᱮᱱᱮᱜᱼᱟ, ᱟᱵᱚᱨᱮᱱ ᱦᱚᱲ ᱦᱚᱸ ᱚᱱᱟ ᱵᱚᱫ ᱠᱷᱚᱨᱪᱚ ᱠᱷᱚᱱ ᱥᱟᱦᱟ ᱞᱟᱹᱜᱤᱫ ᱛᱮ ᱠᱷᱟᱱ ᱫᱚ ᱟᱵᱚᱣᱟᱜ ᱡᱟᱦᱟᱸ ᱵᱤᱪᱟᱨ ᱦᱩᱭᱩᱜᱼᱟ ᱢᱟᱹᱡᱷᱤ ᱢᱟᱯᱟᱧᱡᱤ ᱢᱟᱦᱚᱞ ᱨᱮ, ᱡᱮ ᱱᱚᱜᱼᱚ ᱱᱚᱝᱠᱟᱱ ᱠᱟᱛᱷᱟ, ᱱᱚᱣᱟ ᱪᱮᱫ ᱞᱮᱠᱟ ᱵᱷᱟᱸᱰᱟᱱ, ᱟᱞᱮ ᱯᱟᱦᱴᱟ ᱱᱮᱛᱟᱨ ᱱᱚᱝᱠᱟ ᱦᱩᱭᱩᱜ ᱠᱟᱱᱟ ᱵᱷᱟᱸᱰᱟᱱ ᱨᱮ, ᱢᱟᱱᱮ ᱵᱷᱟᱸᱰᱟᱱ ᱨᱮ ᱟᱵᱚ ᱡᱚᱛᱚ ᱦᱚᱲ, ᱢᱟᱱᱮ ᱟᱞᱮ ᱱᱮᱥ ᱨᱮᱜᱮ ᱟᱹᱞᱤᱧ ᱢᱟ ᱱᱤᱛᱚᱜ ᱫᱤᱥᱚᱢ ᱨᱮ ᱵᱟᱹᱱᱩᱜ ᱞᱤᱧᱟ, ᱟᱹᱛᱩ ᱫᱤᱥᱚᱢ ᱨᱮ ᱱᱚᱣᱟ ᱠᱚ ᱠᱟᱹᱢᱤ ᱯᱩᱨᱟᱹᱣ ᱞᱟᱹᱜᱤᱫ, ᱠᱩᱠᱢᱩ ᱠᱚ ᱯᱟᱦᱴᱟ ᱜᱮ ᱯᱟᱸᱡᱟ ᱞᱟᱹᱜᱤᱫ ᱜᱤᱫᱽᱨᱟᱹ ᱠᱚ ᱡᱚᱛᱚ ᱞᱤᱧ ᱵᱷᱮᱡᱟ ᱠᱟᱜᱼᱟ, ᱠᱤᱢᱤᱱ ᱠᱚᱦᱚᱸ ᱵᱟᱹᱦᱩ ᱠᱚᱦᱚᱸ ᱚᱱᱛᱮ ᱨᱮᱜᱮ ᱞᱤᱧ ᱫᱚᱦᱚ ᱟᱠᱟᱫ ᱠᱚᱣᱟ᱾ ᱟᱹᱛᱩ ᱫᱤᱥᱚᱢ ᱨᱮ ᱛᱟᱦᱮᱱ ᱠᱚ ᱯᱟᱹᱨᱠᱟᱹᱜ ᱠᱟᱱᱟ ᱟᱨ ᱞᱤᱧ ᱯᱷᱳᱴᱳ ᱟᱠᱟᱫ ᱠᱚᱣᱟ, ᱢᱮᱱᱟᱜ ᱠᱚᱜᱮᱭᱟ᱾ ᱚᱸᱰᱮ ᱠᱷᱚᱱ ᱟᱞᱮ ᱞᱮ ᱵᱩᱡᱷᱟᱹᱣ ᱠᱮᱜᱼᱟ, ᱱᱮᱥ ᱜᱮ ᱠᱚᱢ ᱥᱮ ᱠᱚᱢ ᱵᱟᱯᱞᱟ ᱠᱚ, ᱵᱷᱟᱸᱰᱟᱱ ᱠᱚ, ᱮᱢᱟᱱ ᱛᱮᱢᱟᱱ ᱠᱷᱟᱱ ᱯᱮᱲᱟ ᱞᱟᱹᱭ ᱫᱚ ᱟᱹᱞᱤᱧ ᱞᱤᱧ ᱢᱮᱱᱮᱫᱼᱟ, ᱢᱤᱱᱤᱢᱟᱢ 10ᱴᱤ ᱜᱟᱱ ᱱᱚᱝᱠᱟᱱ ᱦᱩᱭ ᱟᱠᱟᱱᱟ ᱯᱨᱳᱜᱨᱟᱢ, ᱟᱹᱞᱤᱧ ᱚᱸᱰᱮ ᱮᱴᱮᱱᱰ ᱦᱩᱭ ᱟᱹᱞᱤᱧ ᱠᱟᱱᱟ᱾ ᱟᱨ ᱩᱱᱠᱩ ᱜᱤᱫᱽᱨᱟᱹ ᱚᱱᱟ ᱞᱟᱭᱮᱠ ᱵᱟᱠᱚ ᱵᱮᱱᱟᱣ ᱟᱠᱟᱱᱟ, ᱩᱱᱠᱩ ᱚᱸᱰᱮ ᱠᱷᱚᱱ ᱠᱚ ᱢᱮᱱᱮᱡᱟ᱾ ᱮᱱᱠᱷᱟᱱ ᱟᱹᱞᱤᱧ ᱱᱚᱰᱮ ᱠᱷᱚᱱ ᱯᱩᱭᱥᱟᱹ ᱞᱤᱧ ᱵᱷᱮᱡᱟ ᱟᱠᱟᱱᱟ, ᱢᱟᱱᱮ ᱛᱤᱱᱟᱹᱜ ᱴᱟᱠᱟ ᱞᱤᱧ ᱞᱟᱹᱭ ᱞᱮᱠᱷᱟᱱ ᱜᱟᱱᱚᱜᱼᱟ, ᱞᱟᱵᱟᱲ ᱢᱮᱥᱟ ᱟᱹᱰᱤ ᱜᱟᱱ ᱜᱮ ᱞᱟᱹᱭᱚᱜᱼᱟ᱾ ᱟᱫᱚᱞᱤᱧ ᱧᱮᱞᱟ ᱱᱚᱣᱟ ᱦᱚᱸ ᱢᱤᱫᱴᱟᱝ ᱢᱤᱥᱢᱮᱱᱮᱡᱽᱢᱮᱱᱴ ᱟᱨ ᱵᱟᱠᱷᱟᱱ ᱪᱮᱫ ᱠᱚ ᱢᱮᱱᱟ, ᱮᱠᱥᱯᱮᱱᱰᱤᱪᱟᱨ, ᱢᱤᱥ ᱮᱠᱥᱯᱮᱱᱥᱮᱥ ᱠᱟᱱᱟ, ᱵᱮᱠᱟᱨ ᱵᱮᱠᱟᱨ ᱞᱮᱠᱟᱱᱟᱜ ᱠᱟᱛᱷᱟ ᱠᱟᱱᱟ᱾ ᱥᱟᱝᱥᱠᱨᱤᱛᱤᱠ ᱯᱚᱨᱚᱢᱯᱚᱨᱟ ᱦᱩᱭ ᱫᱟᱲᱮᱭᱟᱜᱼᱟ, ᱚᱱᱟᱨᱮ ᱟᱨᱦᱚᱸ ᱠᱟᱹᱡ ᱢᱚᱰᱤᱯᱷᱟᱭ ᱪᱮᱫ ᱞᱮᱠᱟᱛᱮ ᱱᱚᱣᱟ ᱠᱟᱛᱷᱟ ᱵᱚᱱ ᱟᱹᱨᱩ ᱧᱚᱜᱟ᱾ ᱯᱩᱭᱥᱟᱹ ᱵᱚᱱ ᱠᱷᱚᱨᱪᱚᱭᱟ, ᱫᱟᱱᱮᱫ ᱜᱮᱭᱟ ᱵᱚᱱ, ᱢᱮᱱᱠᱷᱟᱱ ᱫᱟᱱ ᱨᱮᱱᱟᱜ ᱯᱷᱟᱭᱫᱟ ᱫᱚ ᱟᱵᱚ ᱫᱚ ᱵᱟᱵᱚᱱ ᱧᱟᱢᱮᱫᱼᱟ, ᱮᱴᱟᱜ ᱦᱚᱲ ᱠᱚ ᱧᱟᱢᱮᱫᱼᱟ᱾ ᱡᱮᱢᱛᱤ ᱵᱷᱟᱸᱰᱟᱱ ᱨᱮ ᱢᱤᱫ ᱦᱚᱲ ᱥᱟᱭᱠᱮᱞ ᱮ ᱫᱟᱱᱮᱜᱼᱟ, ᱥᱟᱭᱠᱮᱞ ᱫᱚ 5000, 6000 ᱛᱮ ᱠᱤᱨᱤᱧᱮᱫ ᱜᱮᱭᱟᱭ, ᱢᱮᱱᱠᱷᱟᱱ ᱢᱤᱫᱴᱟᱝ ᱫᱟᱱ ᱟᱭ ᱠᱟᱱᱟ ᱵᱟᱝᱟ ᱢᱤᱫᱴᱟᱝ ᱥᱤᱢ ᱪᱮ ᱢᱤᱫᱴᱟᱝ ᱢᱮᱨᱚᱢ ᱛᱮ, ᱮᱱᱠᱷᱟᱱ ᱚᱱᱟ ᱫᱚ ᱩᱱᱤ ᱫᱚ ᱫᱟᱢ 1000 ᱴᱟᱠᱟᱭ ᱧᱟᱢᱮᱜᱼᱟ, ᱠᱷᱟᱱ 5000 ᱮ ᱠᱷᱚᱨᱪᱚ ᱠᱮᱜᱼᱟ᱾ ᱢᱮᱱᱠᱷᱟᱱ ᱡᱟᱦᱟᱸᱭ ᱢᱟᱨᱣᱟᱲᱤ ᱤᱫᱤ ᱠᱮᱜᱼᱟᱭ, ᱵᱟᱠᱷᱟᱱ ᱡᱟᱦᱟᱸᱭ ᱫᱚᱠᱟᱱᱮ ᱤᱫᱤ ᱠᱮᱜᱼᱟ, ᱩᱱᱤ ᱫᱚᱠᱟᱱ ᱢᱟᱛᱚ 5000 ᱯᱩᱭᱥᱟᱹ ᱢᱟᱭ ᱞᱟᱵᱷ ᱠᱮᱫ ᱜᱮᱭᱟ, ᱢᱮᱱᱠᱷᱟᱱ ᱟᱵᱚᱭᱤᱡ ᱡᱟᱦᱟᱸᱭ ᱞᱟᱵᱷ ᱠᱮᱜᱼᱟᱭ, ᱟᱫᱚ ᱥᱚᱢᱟᱡᱽ ᱨᱮᱱᱟᱜ ᱠᱟᱹᱢᱤ ᱨᱮᱫᱚ ᱚᱠᱟᱨᱮ ᱞᱟᱹᱠᱛᱤ ᱫᱚ ᱦᱮᱡ ᱮᱱᱟ? ᱱᱚᱜᱼᱚ ᱱᱚᱝᱠᱟ ᱜᱮ ᱟᱹᱰᱤ ᱜᱟᱱ ᱡᱮ ᱞᱩᱜᱽᱲᱤ ᱞᱟᱯᱚ ᱦᱚᱸ, ᱡᱮᱢᱛᱤ ᱜᱚᱡ ᱜᱩᱨ ᱨᱮ ᱦᱩᱭᱩᱜ ᱠᱟᱱᱟ, ᱡᱟᱦᱟᱸ ᱠᱚ ᱜᱚᱡ ᱮᱱᱟ, ᱜᱩᱨ ᱮᱱᱟᱭ, ᱵᱟᱠᱷᱟᱱ ᱱᱟᱥ ᱮᱱᱟ, ᱵᱟᱠᱷᱟᱱ ᱵᱚᱸᱜᱟ ᱫᱤᱥᱚᱢᱮᱱ ᱛᱟᱵᱚᱱᱟ ᱦᱚᱲ, ᱩᱱᱤ ᱴᱷᱮᱱ ᱵᱚᱱ ᱪᱟᱞᱟᱜᱼᱟ᱾ ᱛᱤᱥ ᱦᱚᱸ ᱞᱩᱜᱽᱲᱤ ᱡᱤᱣᱤᱫ ᱨᱮ ᱦᱟᱲᱟᱢ ᱠᱚᱲᱟᱭ ᱛᱟᱦᱮᱱ ᱨᱮ, ᱪᱮ ᱵᱩᱲᱦᱤ ᱛᱟᱦᱮᱱ ᱨᱮ, ᱟᱭᱳ ᱵᱟᱵᱟ ᱦᱤᱥᱟᱹᱵ ᱛᱮ ᱢᱤᱫ ᱵᱮᱲᱟ ᱠᱟᱹᱡ ᱵᱮᱥ ᱡᱚᱢ ᱧᱩ ᱢᱟᱵᱚᱱ ᱮᱢ ᱫᱟᱲᱮᱭᱟᱭ ᱠᱟᱱᱟ, ᱞᱩᱜᱽᱲᱤ ᱞᱟᱯᱚ ᱵᱚᱱ ᱮᱢ ᱫᱟᱲᱮᱭᱟᱭ ᱠᱟᱱᱟ, ᱢᱮᱱᱠᱷᱟᱱ ᱡᱟᱦᱟᱸ ᱦᱤᱞᱳᱜ ᱵᱚᱸᱜᱟ ᱛᱟᱞᱟᱭᱮᱱᱟ, ᱤᱱᱟᱹ ᱡᱮᱛᱮ ᱦᱚᱲ ᱢᱤᱢᱤᱫᱴᱟᱝ ᱞᱩᱜᱽᱲᱤ ᱵᱚᱱ ᱥᱟᱵ ᱠᱮᱫ ᱵᱚᱱ ᱪᱟᱞᱟᱣᱮᱱᱟ, ᱟᱨ ᱚᱱᱟ ᱞᱩᱜᱽᱲᱤ ᱫᱚ ᱡᱚᱛᱚ ᱠᱷᱚᱱ ᱠᱚᱢᱡᱳᱨ ᱦᱩᱭᱩᱜ ᱢᱟ ᱟᱨ ᱥᱚᱥᱛᱟ ᱛᱮ ᱦᱩᱭᱩᱜ ᱢᱟ, ᱪᱮᱫᱟᱜ ᱪᱮ ᱤᱫᱤᱭᱟᱵᱚᱱ ᱠᱷᱟᱹᱞᱤ ᱱᱟᱥᱮᱱᱟᱜ ᱵᱚᱱ ᱫᱟᱯᱟᱞ ᱧᱚᱜ ᱠᱮᱫᱮᱭᱟ ᱟᱨ ᱵᱚᱱ ᱪᱟᱯᱟᱫ ᱜᱤᱰᱤ ᱠᱟᱱᱟ᱾ ᱛᱚ ᱱᱚᱜᱼᱚ ᱱᱚᱣᱟ ᱫᱚ ᱟᱹᱞᱤᱧ ᱫᱚ ᱢᱟᱱᱮ ᱢᱤᱥ ᱢᱮᱱᱮᱡᱽᱢᱮᱱᱴ ᱞᱤᱧ ᱢᱮᱱᱟ, ᱢᱤᱥ ᱮᱠᱥᱯᱮᱱᱥᱮᱥ ᱞᱤᱧ ᱢᱮᱱᱟ, ᱵᱚᱫ ᱠᱷᱚᱨᱪᱚ ᱞᱤᱧ ᱢᱮᱱᱟ᱾ ᱚᱱᱠᱟ ᱟᱠᱟᱨ ᱛᱮ ᱡᱩᱫᱤ ᱜᱤᱫᱽᱨᱟᱹ ᱦᱚᱸᱵᱚᱱ ᱪᱟᱞᱟᱜ ᱠᱟᱱᱟ, ᱜᱤᱫᱽᱨᱟᱹ ᱦᱚᱸ ᱢᱤᱫ ᱫᱷᱟᱣ ᱨᱮᱵᱚᱱ ᱞᱩᱜᱽᱲᱤᱭᱟᱭ ᱠᱟᱱᱟ, ᱡᱮᱢᱛᱤ ᱟᱭᱳ-ᱵᱟᱵᱟ ᱞᱩᱜᱽᱲᱤ ᱵᱟᱠᱚ ᱠᱤᱨᱤᱧ ᱫᱟᱲᱮᱭᱟᱜᱼᱟ᱾ ᱛᱚ ᱱᱤᱛᱚᱜ ᱞᱮᱠᱟ ᱦᱤᱥᱟᱹᱵ ᱛᱮ ᱟᱹᱞᱤᱧ ᱫᱚᱞᱤᱧ ᱢᱮᱱᱟ ᱡᱮ ᱥᱮᱭᱟᱨ ᱱᱤᱛᱚᱜ ᱢᱮᱱᱟᱜ ᱛᱟᱵᱚᱱᱟ, ᱠᱮᱯᱤᱴᱟᱞ ᱤᱱᱵᱷᱮᱥᱴᱢᱮᱱᱴ ᱥᱟᱶᱛᱮ ᱡᱟᱦᱟᱸ ᱥᱮᱭᱟᱨ ᱢᱮᱱᱟᱜᱼᱟ, ᱛᱮᱦᱮᱧ ᱪᱮᱫᱟᱜ ᱡᱟᱦᱟᱸᱭ ᱜᱤᱫᱽᱨᱟᱹ ᱡᱟᱦᱟᱸᱭ ᱦᱤᱡᱩᱜ ᱠᱟᱱ ᱛᱟᱵᱚᱱᱟ, ᱱᱟᱣᱟ ᱯᱮᱲᱟ ᱪᱮ ᱱᱟᱣᱟ ᱜᱤᱫᱽᱨᱟᱹ ᱱᱚᱣᱟ ᱟᱵᱚ ᱥᱳᱥᱟᱭᱴᱤ ᱨᱮ ᱢᱮᱥᱟᱜ ᱠᱟᱱᱟ, ᱩᱱᱤ ᱞᱟᱹᱜᱤᱫ ᱪᱮᱫᱟᱜ ᱥᱮᱭᱟᱨ ᱜᱮ ᱵᱟᱵᱚᱱ ᱠᱤᱨᱤᱧᱟ? ᱡᱩᱢᱤᱫ ᱨᱮᱱᱟᱜ ᱡᱮ ᱥᱮᱭᱟᱨ ᱪᱮᱫᱟᱜ ᱵᱟᱵᱚᱱ ᱠᱤᱨᱤᱧᱟ ᱛᱮ ᱵᱟᱵᱚᱱ ᱫᱚᱦᱚᱭᱟ? ᱱᱚᱣᱟ ᱢᱟ ᱡᱟᱦᱟᱸ ᱞᱮᱠᱟ ᱜᱚᱢᱠᱮ ᱛᱟᱹᱠᱤᱱ, ᱦᱟᱸᱥᱫᱟ ᱜᱚᱢᱠᱮ ᱡᱟᱦᱟᱸ ᱞᱮᱠᱟ ᱠᱤᱱ ᱞᱟᱹᱭ ᱠᱮᱜᱼᱟ, ᱢᱟᱱᱮ ᱚᱱᱟ ᱢᱟ ᱡᱚᱱᱢᱚ ᱡᱚᱱᱢᱟᱱᱛᱚᱨ ᱨᱮᱱᱟᱜ ᱠᱟᱛᱷᱟ ᱠᱟᱱᱟ᱾ ᱛᱮᱦᱮᱧ ᱠᱳᱢᱯᱟᱱᱤ ᱵᱮᱱᱟᱣ ᱠᱟᱱᱟ, ᱵᱟᱦᱟᱫᱩᱨ ᱜᱚᱢᱠᱮ ᱛᱟᱹᱠᱤᱱᱟᱜ ᱫᱚ ᱵᱟᱝ ᱠᱟᱱᱟ, ᱡᱮ ᱩᱱᱠᱤᱱ ᱡᱤᱵᱚᱱ ᱵᱷᱳᱨ ᱨᱮᱱᱟᱜ ᱠᱟᱛᱷᱟ ᱵᱟᱝ ᱠᱟᱱᱟ᱾ ᱯᱤᱲᱦᱤ ᱫᱚᱨ ᱯᱤᱲᱦᱤ ᱛᱮᱦᱮᱧ ᱢᱤᱫᱴᱟᱝ 500 ᱴᱟᱠᱟ ᱥᱮᱭᱟᱨ ᱤᱱᱵᱷᱮᱥᱴᱢᱮᱱᱴ ᱵᱚᱱ ᱢᱮᱱᱮᱜᱼᱟ, ᱢᱤᱫ ᱫᱷᱟᱣ 100 ᱴᱟᱠᱟ ᱨᱮᱱᱟᱜ ᱢᱤᱫᱴᱟᱝ ᱥᱮᱭᱟᱨ ᱫᱟᱢ, ᱠᱤᱱᱛᱩ ᱥᱚᱢᱚᱭ ᱦᱤᱡᱩᱜᱼᱟ ᱢᱤᱫᱴᱟᱝ ᱥᱮᱭᱟᱨ ᱨᱮᱱᱟᱜ ᱫᱟᱢ 5000 ᱴᱟᱠᱟ ᱦᱩᱭᱩᱜᱼᱟ᱾ ᱛᱚ ᱚᱱᱟ ᱤᱫᱤ ᱠᱟᱛᱮ ᱩᱱ ᱡᱚᱠᱷᱚᱡ ᱡᱟᱦᱟᱸ ᱛᱮᱦᱮᱧ ᱵᱚᱱ ᱤᱱᱵᱷᱮᱥᱴ ᱟᱠᱟᱫᱟ, 25 ᱵᱚᱪᱷᱚᱨ ᱯᱚᱨᱮ ᱚᱱᱟ ᱨᱮᱱᱟᱜ ᱰᱤᱵᱤᱰᱮᱱᱰ ᱢᱟᱵᱚᱱ ᱧᱟᱢᱮᱫ ᱜᱮᱭᱟ, ᱚᱱᱟ ᱨᱮᱱᱟᱜ ᱡᱟᱦᱟᱸ ᱱᱟᱦᱟᱜ ᱥᱮᱭᱟᱨ ᱵᱷᱮᱞᱩ ᱡᱟᱦᱟᱸ ᱵᱟᱲᱦᱟᱜ ᱠᱟᱱ ᱛᱟᱵᱚᱱᱟ, ᱚᱱᱟ ᱤᱫᱤ ᱠᱟᱛᱮ ᱫᱚᱨᱠᱟᱨ ᱯᱟᱲᱟᱜ ᱠᱷᱟᱱ ᱟᱵᱚ ᱥᱮᱭᱟᱨ ᱢᱟᱨᱠᱮᱴ ᱨᱮ ᱟᱵᱚ ᱪᱮᱫ ᱠᱚ ᱢᱮᱱᱟ, ᱱᱤᱯᱴᱤ ᱨᱮ ᱵᱟᱠᱷᱟᱱ ᱥᱮᱱᱥᱮᱠᱥ ᱨᱮ ᱟᱵᱚ ᱵᱚᱱ ᱨᱮᱡᱤᱥᱴᱨᱮᱥᱚᱱ ᱫᱟᱲᱮᱭᱟᱜᱼᱟ᱾ ᱚᱸᱰᱮ ᱠᱷᱚᱱᱟᱜ ᱦᱚᱸ ᱟᱵᱚ ᱥᱮᱭᱟᱨ ᱫᱤᱥᱚᱢ ᱦᱚᱲ ᱴᱷᱮᱱ ᱠᱷᱚᱱ ᱮᱢ ᱫᱟᱲᱮᱭᱟᱵᱚᱱᱟ᱾ ᱟᱨ ᱱᱩᱠᱤᱱ ᱦᱟᱸᱥᱫᱟ ᱜᱚᱢᱠᱮ ᱛᱟᱹᱠᱤᱱᱟᱜ ᱵᱟᱨ ᱵᱟᱨ ᱧᱩᱛᱩᱢ ᱞᱤᱧ ᱞᱟᱹᱭᱮᱜᱼᱟ, ᱡᱮᱢᱚᱱ ᱩᱱᱠᱤᱱ ᱠᱤᱱ ᱢᱮᱱ ᱠᱮᱜᱼᱟ ᱡᱮ ᱩᱱᱟᱹᱜ ᱥᱮᱬᱟ ᱦᱚᱲ ᱢᱮᱱᱟᱜ ᱵᱚᱱᱟ, ᱩᱱᱟᱹᱜ ᱡᱟᱭᱜᱟ ᱨᱮ ᱢᱮᱱᱟᱜ ᱵᱚᱱᱟ, ᱢᱟᱨᱠᱮᱴ ᱢᱮᱱᱟᱜ ᱵᱚᱱᱟ, ᱡᱟᱦᱟᱸ ᱦᱤᱞᱳᱜ ᱠᱚ ᱵᱟᱲᱟᱭᱟ ᱡᱮ ᱵᱟᱝ 20 ᱵᱚᱪᱷᱚᱨ ᱦᱩᱭᱱᱟ, 25 ᱵᱚᱪᱷᱚᱨ ᱦᱩᱭᱱᱟ, ᱠᱳᱢᱯᱟᱱᱤ ᱪᱟᱞᱟᱜ ᱠᱟᱱᱟ, ᱟᱨ ᱟᱹᱫᱤᱵᱟᱹᱥᱤ ᱫᱟᱨᱟᱭ ᱛᱮᱜᱮ, ᱟᱹᱫᱤᱵᱟᱹᱥᱤ ᱠᱚ ᱞᱟᱹᱜᱤᱫ ᱜᱮ, ᱟᱹᱫᱤᱵᱟᱹᱥᱤ ᱠᱚᱣᱟᱜ ᱵᱷᱟᱹᱞᱟᱹᱭ ᱞᱟᱹᱜᱤᱫ ᱜᱮ ᱱᱚᱣᱟ ᱠᱳᱢᱯᱟᱱᱤ ᱠᱟᱹᱢᱤ ᱠᱟᱱ ᱛᱟᱵᱚᱱᱟ, ᱮᱱᱠᱷᱟᱱ ᱫᱚ ᱱᱚᱰᱮ ᱫᱚᱵᱚᱱ ᱤᱱᱵᱷᱮᱥᱴ ᱜᱮᱭᱟ, ᱮᱱᱠᱷᱟᱱ ᱤᱱᱵᱷᱮᱥᱴᱢᱮᱱᱴ ᱰᱷᱮᱨᱚᱜᱼᱟ᱾ ᱟᱨ 50 ᱥᱟᱞ ᱵᱷᱤᱛᱨᱤ ᱨᱮᱜᱮ ᱟᱵᱚ ᱫᱚ ᱟᱫᱚ ᱦᱚᱲ ᱞᱟᱹᱞᱟᱹᱭ ᱦᱚᱸ ᱵᱟᱭ ᱦᱩᱭᱩᱜᱼᱟ, ᱰᱳᱱᱮᱥᱚᱱ ᱠᱚᱭ ᱦᱚᱸ ᱵᱟᱭ ᱦᱩᱭᱩᱜᱼᱟ, ᱟᱵᱚ ᱴᱷᱮᱱ ᱴᱟᱠᱟ ᱵᱮᱱᱟᱜᱼᱟ, ᱟᱵᱚ ᱴᱷᱮᱱ ᱴᱟᱠᱟ ᱵᱚᱱ ᱟᱨᱡᱟᱣ ᱫᱟᱲᱮᱭᱟᱜᱼᱟ, ᱟᱞᱜᱟᱛᱮ ᱦᱚᱲ ᱰᱳᱱᱮᱥᱚᱱ ᱠᱚ ᱮᱢᱚᱜᱼᱟ, ᱟᱵᱚᱣᱟᱜ ᱠᱟᱹᱢᱤ ᱦᱚᱨᱟ ᱡᱟᱵᱚᱛᱤᱭᱚ ᱠᱷᱮᱛᱨᱚ ᱨᱮ ᱟᱵᱚ ᱵᱚᱱ ᱞᱟᱦᱟ ᱫᱟᱲᱮᱭᱟᱜᱼᱟ᱾ ᱛᱚ ᱱᱤᱛᱚᱜ ᱨᱮᱱᱟᱜ ᱠᱟᱹᱢᱤ ᱦᱩᱭᱩᱜ ᱠᱟᱱᱟ ᱟᱵᱚ ᱢᱟᱹᱡᱷᱤ ᱢᱟᱯᱟᱧᱡᱤ ᱦᱚᱲ ᱠᱟᱹᱡ ᱴᱨᱮᱱᱤᱝ ᱯᱨᱚᱯᱚᱨᱞᱤ ᱮᱢᱚᱜ ᱫᱚᱨᱠᱟᱨ, ᱢᱳᱴᱤᱵᱷᱮᱴ ᱫᱚᱨᱠᱟᱨ, ᱩᱱᱠᱩ ᱠᱚ ᱢᱟᱫᱽᱫᱷᱚᱢ ᱛᱮ, ᱡᱮᱦᱮᱛᱩ ᱟᱵᱚ ᱟᱹᱛᱩ ᱨᱮᱱ ᱦᱚᱲ ᱠᱟᱱᱟ ᱵᱚᱱ, ᱢᱟᱹᱡᱷᱤ ᱢᱟᱯᱟᱧᱡᱤᱭᱟᱜ ᱠᱟᱛᱷᱟ ᱫᱚ ᱩᱱᱟᱹᱜ ᱞᱚᱜᱚᱱ ᱫᱚ ᱵᱟᱠᱚ ᱜᱤᱰᱤ ᱵᱟᱝ ᱜᱚᱫ ᱠᱟᱜᱼᱟ ᱟᱹᱛᱩ ᱦᱚᱲ ᱫᱚ, ᱪᱮ ᱢᱟᱹᱡᱷᱤ ᱦᱚᱯᱚᱱ ᱠᱚᱫᱚ᱾ ᱚᱱᱠᱟ ᱦᱤᱥᱟᱹᱵ ᱛᱮ ᱱᱤᱛᱚᱜ ᱢᱟᱹᱡᱷᱤ ᱠᱚ ᱣᱟᱨᱰ ᱱᱟᱦᱟᱜ ᱜᱩᱯᱤ ᱞᱤᱧ ᱢᱮᱱ ᱠᱷᱟᱱ ᱦᱟᱸᱜ ᱟᱹᱰᱤ ᱵᱮᱥ ᱴᱷᱤᱠ ᱵᱟᱭ ᱵᱩᱡᱷᱟᱹᱜ ᱠᱟᱱᱟ᱾ ᱮᱱᱦᱚᱸ ᱯᱟᱨᱜᱟᱱᱟ ᱵᱟᱵᱟ ᱛᱟᱹᱠᱤᱱ ᱠᱟᱱᱟ ᱠᱤᱱ ᱢᱟᱹᱡᱷᱤ ᱠᱚᱨᱮᱱ, ᱚᱱᱟ ᱦᱟᱸᱜ ᱟᱹᱰᱤ ᱴᱷᱤᱠ ᱟᱹᱲᱟᱹ ᱵᱟᱹᱞᱤᱧ ᱧᱟᱢ ᱫᱟᱲᱮᱭᱟᱜ ᱠᱟᱱᱟ᱾ ᱡᱟᱦᱟᱸ ᱩᱱᱠᱤᱱ ᱨᱮᱱ ᱟᱹᱭᱩᱨᱤᱭᱟᱹ ᱠᱟᱱᱟ ᱠᱤᱱ, ᱚᱱᱠᱟ ᱦᱤᱥᱟᱹᱵ ᱛᱮ ᱛᱮᱦᱮᱧ ᱡᱩᱫᱤ ᱱᱚᱝᱠᱟᱱ ᱥᱤᱠᱠᱷᱤᱛ ᱥᱤᱭᱟᱱ ᱦᱚᱲ ᱠᱟᱱᱟ ᱠᱤᱱ ᱟᱨ ᱮᱠᱫᱚᱢ ᱯᱨᱩᱵᱷᱮᱱ ᱠᱟᱱᱟ ᱠᱤᱱ, ᱡᱟᱦᱟᱸ ᱨᱮ ᱵᱷᱚᱵᱮᱱᱫᱨᱚ ᱜᱚᱢᱠᱮ ᱛᱟᱹᱠᱤᱱ ᱡᱟᱦᱟᱸᱭ ᱩᱱᱠᱤᱱ ᱫᱚ ᱯᱨᱩᱵᱷ ᱟᱠᱟᱫ ᱠᱤᱱ, ᱟᱹᱠᱤᱱᱟᱜ ᱞᱟᱭᱤᱯᱷ ᱨᱮ ᱚᱱᱟ ᱠᱤᱱ ᱧᱮᱞ ᱦᱚᱪᱚ ᱟᱠᱟᱫ, ᱮᱱᱠᱷᱟᱱ ᱩᱱᱠᱤᱱᱟᱜ ᱧᱮᱞᱛᱮ ᱡᱟᱦᱟᱸᱭ ᱦᱚᱸ ᱵᱟᱠᱚ ᱨᱚᱲ ᱥᱤᱲᱤᱡ ᱫᱟᱲᱮᱭᱟᱜ ᱠᱟᱱᱟ᱾ ᱟᱞᱮ ᱞᱮᱠᱟᱱ ᱦᱚᱲ ᱫᱚ, ᱟᱹᱞᱤᱧ ᱡᱩᱫᱤ ᱞᱤᱧ ᱢᱮᱱᱟ, ᱟᱢ ᱢᱟ ᱪᱟᱹᱠᱨᱤ ᱴᱟᱠᱟᱛᱮ ᱴᱟᱠᱟ ᱛᱟᱢ ᱢᱮᱱᱟᱜᱼᱟ, ᱪᱟᱸᱫᱚ ᱯᱩᱨᱟᱹᱣ ᱮᱱᱠᱷᱟᱱ ᱫᱚᱨᱢᱟᱢ ᱧᱟᱢᱮᱜᱼᱟ, ᱥᱮᱬᱟ ᱥᱮᱬᱟᱢ ᱠᱟᱛᱷᱟᱭᱮᱜᱼᱟ, ᱱᱚᱰᱮ ᱫᱚ ᱟᱢ ᱫᱚ ᱪᱮᱫ? ᱚᱱᱠᱟ ᱦᱚᱸᱠᱚ ᱢᱮᱱ ᱫᱟᱲᱮᱭᱟᱜᱼᱟ, ᱢᱮᱱᱠᱷᱟᱱ ᱟᱹᱠᱤᱱ ᱫᱚ ᱚᱱᱟ ᱠᱟᱛᱷᱟ ᱵᱟᱠᱚ ᱢᱮᱱ ᱫᱟᱲᱮᱭᱟᱜ ᱠᱟᱱᱟ, ᱪᱮᱫᱟᱜ ᱪᱮ ᱟᱹᱠᱤᱱ ᱫᱚ ᱚᱞᱨᱮᱰᱤ ᱯᱨᱩᱵᱷ ᱟᱠᱟᱫ ᱠᱤᱱ᱾ ᱟᱫᱚ ᱢᱳᱴᱤᱵᱷᱮᱥᱚᱱ ᱞᱟᱹᱜᱤᱫ ᱦᱚᱲ ᱦᱚᱸ ᱟᱭᱠᱚᱱ, ᱡᱟᱦᱟᱸ ᱞᱮᱠᱟ ᱦᱟᱸᱥᱫᱟ ᱜᱚᱢᱠᱮ ᱛᱟᱹᱠᱤᱱ ᱢᱮᱱᱟᱜ ᱟᱭᱠᱚᱱ, ᱵᱟᱦᱟᱫᱩᱨ ᱜᱚᱢᱠᱮ ᱛᱟᱹᱠᱤᱱ ᱢᱮᱱᱟᱜ ᱠᱤᱱᱟ, ᱟᱭᱠᱚᱱ ᱠᱟᱱᱟ ᱠᱤᱱ᱾ ᱛᱚ ᱟᱯᱮ ᱠᱚᱫᱚ ᱢᱤᱫᱴᱟᱝ ᱦᱚᱲ ᱠᱚ ᱞᱟᱹᱭ ᱞᱮᱠᱷᱟᱱ ᱟᱸᱡᱚᱢ ᱥᱟᱱᱟ ᱠᱚᱣᱟ, ᱟᱪᱪᱷᱟ, ᱚᱠᱚᱭ ᱠᱟᱱᱟᱢ? ᱟᱨᱮ, ᱟᱨᱮ, ᱦᱚᱸ, ᱵᱟᱹᱧ ᱵᱟᱲᱟᱭᱟ, ᱵᱟᱹᱧ ᱧᱮᱞ ᱟᱠᱟᱫᱟ᱾ ᱠᱨᱤᱥᱱᱟ ᱜᱚᱢᱠᱮ ᱛᱟᱹᱠᱤᱱ ᱢᱟ ᱟᱹᱞᱤᱧ ᱢᱟ ᱧᱮᱞ ᱵᱟᱲᱟ ᱟᱠᱟᱫ ᱞᱤᱧ ᱱᱚᱣᱟ ᱤᱭᱟᱹ ᱠᱚᱨᱮ, ᱥᱳᱥᱟᱞ ᱢᱤᱰᱤᱭᱟ ᱠᱚᱨᱮ ᱜᱮ᱾ ᱛᱮᱦᱮᱧ ᱩᱱᱠᱤᱱ ᱥᱟᱞᱟᱜ ᱧᱟᱯᱟᱢ ᱨᱮᱱᱟᱜ ᱟᱹᱰᱤ ᱫᱟᱣ ᱞᱤᱧ ᱧᱟᱢ ᱠᱮᱜᱼᱟ, ᱵᱟᱠᱷᱟᱱ ᱨᱚᱯᱚᱲ ᱨᱮᱱᱟᱜ ᱠᱤᱪᱷᱩ ᱛᱟᱠ ᱞᱤᱧ ᱧᱟᱢ ᱠᱮᱜᱼᱟ, ᱚᱱᱟᱛᱮ ᱟᱹᱰᱤ ᱨᱟᱹᱥᱠᱟᱹ ᱟᱨ ᱥᱟᱨᱦᱟᱣ᱾ ᱛᱚ ᱢᱟᱹᱡᱷᱤ ᱵᱟᱵᱟ ᱛᱟᱹᱠᱤᱱ ᱴᱷᱮᱱ ᱜᱮ ᱵᱤᱥᱮᱥ ᱟᱨᱫᱟᱥ ᱛᱟᱦᱮᱱ ᱠᱟᱱᱟ, ᱦᱳᱭ, ᱯᱟᱨᱜᱟᱱᱟ ᱵᱟᱵᱟ ᱛᱟᱹᱠᱤᱱ ᱴᱷᱮᱱ ᱜᱮ ᱟᱨᱫᱟᱥ ᱫᱚ ᱛᱟᱦᱮᱱ ᱠᱟᱱᱟ, ᱱᱚᱜᱼᱚ ᱱᱚᱣᱟ ᱠᱚ ᱡᱤᱱᱤᱥ ᱨᱮ ᱟᱵᱚ ᱚᱠᱟᱨᱮ ᱠᱟᱹᱴᱤᱡ ᱠᱟᱹᱴᱤᱡ ᱨᱮ, ᱪᱷᱩᱛ ᱨᱮ, ᱪᱷᱟᱹᱴᱭᱟᱹᱨ ᱮᱢᱟᱱ ᱨᱮ, ᱟᱵᱚ ᱥᱟᱢᱟᱡᱤᱠ ᱨᱤᱛᱤ ᱱᱤᱛᱤ ᱨᱮ ᱟᱵᱚ ᱚᱠᱟ ᱠᱚᱨᱮ ᱵᱚᱫ ᱠᱷᱚᱨᱪᱚ ᱦᱩᱭᱩᱜ ᱠᱟᱱᱟ, ᱵᱮᱢᱚᱛᱞᱚᱵ ᱠᱷᱚᱨᱪᱟ ᱦᱩᱭᱩᱜ ᱠᱟᱱᱟ, ᱚᱱᱟ ᱠᱚ ᱪᱮᱫ ᱞᱮᱠᱟ ᱵᱚᱱ ᱞᱤᱢᱤᱴᱟ, ᱟᱨ ᱚᱱᱟ ᱠᱚ ᱵᱷᱟᱹᱜᱤ ᱦᱚᱨ ᱛᱮᱵᱚᱱ ᱟᱹᱜᱩᱭᱟ, ᱥᱤᱥᱴᱮᱢᱮᱴᱤᱠ ᱣᱮ ᱛᱮᱵᱚᱱ ᱟᱹᱜᱩᱭᱟ, ᱚᱱᱟ ᱠᱷᱚᱱ ᱯᱷᱟᱭᱫᱟ ᱥᱚᱢᱟᱡᱽ ᱦᱚᱸᱭ ᱯᱷᱟᱭᱫᱟᱜᱼᱟ, ᱡᱟᱦᱟᱸᱭ ᱦᱚᱲ ᱞᱟᱹᱜᱤᱫ ᱵᱚᱱ ᱠᱟᱹᱢᱤ ᱠᱟᱱᱟ ᱩᱱᱤ ᱦᱚᱸᱭ ᱯᱷᱟᱭᱫᱟᱜ ᱢᱟ, ᱥᱟᱹᱨᱤ ᱟᱨ ᱡᱚᱛᱷᱟᱛ ᱞᱮᱠᱟᱱ ᱯᱷᱟᱭᱫᱟ ᱛᱮ ᱯᱷᱟᱭᱫᱟᱜ ᱢᱟ᱾ ᱠᱷᱟᱹᱞᱤ ᱧᱮᱞ ᱡᱚᱝ ᱦᱚᱪᱚ, ᱞᱟᱹᱭ ᱡᱚᱝ ᱦᱚᱪᱚ ᱪᱮ ᱨᱚᱲ ᱵᱟᱲᱟ ᱡᱚᱝ ᱞᱮᱠᱟᱱ ᱯᱷᱟᱭᱫᱟ ᱫᱚ ᱵᱟᱝ ᱠᱟᱛᱮ, ᱢᱤᱫ ᱰᱚᱸᱰᱮᱠ ᱵᱟᱨ ᱰᱚᱸᱰᱮᱠᱟᱜ ᱫᱚ ᱵᱟᱝᱟ, ᱡᱩᱜᱽ ᱡᱩᱜᱽ ᱨᱮᱱᱟᱜ ᱵᱚᱱ ᱩᱭᱦᱟᱹᱨᱚᱜ ᱠᱷᱟᱱ ᱚᱱᱠᱟ ᱦᱤᱥᱟᱹᱵ ᱵᱚᱱ ᱠᱟᱹᱢᱤ ᱢᱟ᱾ ᱢᱟ ᱛᱚᱵᱮ ᱤᱱᱟᱹ ᱠᱚ ᱨᱚᱲ ᱠᱟᱛᱮ ᱟᱹᱞᱤᱧᱟᱜ ᱠᱟᱛᱷᱟ ᱫᱚᱞᱤᱧ ᱛᱚᱯᱟᱜ ᱠᱮᱫᱟ᱾ ᱟᱨ ᱢᱤᱫ ᱫᱷᱟᱣ ᱡᱚᱦᱟᱨ᱾ ᱥᱟᱨᱦᱟᱣ᱾ ᱱᱚᱣᱟ ᱠᱚ ᱤᱫᱤ ᱠᱟᱛᱮ ᱦᱚᱸ ᱪᱟᱨᱪᱟ ᱦᱩᱭ ᱟᱠᱟᱱ ᱜᱮᱭᱟ ᱵᱷᱩᱵᱮᱱᱫᱨᱚ ᱜᱚᱢᱠᱮ ᱛᱟᱹᱠᱤᱱ ᱥᱟᱞᱟᱜ ᱫᱚ᱾ ᱟᱨ ᱱᱚᱣᱟ ᱞᱮᱠᱟᱱᱟᱜ ᱠᱟᱹᱢᱤ ᱦᱚᱨᱟ ᱠᱚᱜᱮ ᱟᱹᱠᱤᱱ ᱦᱚᱸ ᱠᱤᱱ ᱫᱩ ᱫᱮᱞᱟ ᱟᱫ ᱞᱤᱧ ᱜᱮᱭᱟ ᱛᱟᱦᱮᱸᱫ᱾ ᱟᱨ ᱱᱚᱣᱟ ᱞᱮᱠᱟᱱ ᱩᱭᱦᱟᱹᱨ ᱦᱚᱲ ᱠᱟᱱ ᱜᱮᱭᱟ ᱠᱤᱱ᱾ ᱟᱫᱚ ᱡᱟᱦᱟᱸ ᱜᱮ, ᱢᱟ ᱯᱷᱟᱭᱱᱮᱞ ᱮᱱᱠᱷᱟᱡ ᱫᱚ ᱵᱷᱩᱵᱮᱱ ᱜᱚᱢᱠᱮ, ᱟᱹᱵᱤᱱ ᱢᱤᱫᱴᱟᱝ ᱯᱷᱟᱭᱱᱮᱞ ᱜᱮ ᱢᱤᱫᱴᱤᱡ ᱨᱚᱲ ᱠᱟᱛᱮᱫ ᱵᱚᱱ ᱢᱩᱪᱟᱹᱫᱟ᱾ ᱟᱹᱞᱤᱧ ᱦᱚᱸ ᱱᱤᱛᱚᱜ ᱚᱯᱷᱤᱥ ᱠᱷᱚᱡ ᱠᱚ ᱱᱤᱛᱚᱜ ᱵᱟᱨ ᱵᱟᱨ ᱠᱚ ᱯᱷᱳᱱ ᱟᱹᱞᱤᱧ ᱠᱟᱱᱟ, ᱦᱮᱸ ᱪᱮ? ᱢᱟ ᱟᱹᱵᱤᱱ ᱢᱩᱪᱟᱹᱫ ᱠᱟᱛᱮᱫ ᱛᱮᱦᱮᱧᱟᱜ ᱫᱚ, ᱟᱨ ᱟᱹᱰᱤ ᱟᱹᱰᱤ ᱥᱟᱨᱦᱟᱣ, ᱛᱮᱦᱮᱧ ᱵᱤᱱ ᱦᱮᱡ ᱟᱠᱟᱱᱟ, ᱟᱹᱰᱤ ᱪᱮᱦᱨᱟ ᱯᱚᱡᱤᱴᱤᱵᱷ ᱜᱟᱞᱢᱟᱨᱟᱣ ᱦᱩᱭᱮᱱᱟ᱾ ᱟᱨ ᱱᱚᱣᱟ ᱫᱚ ᱛᱟᱵᱚ ᱛᱮᱦᱮᱧ ᱦᱟᱸᱜ ᱨᱮᱠᱚᱨᱰ ᱟᱠᱟᱱᱟ, ᱥᱳᱥᱟᱞ ᱢᱤᱰᱤᱭᱟ ᱨᱮᱵᱚᱱ ᱟᱲᱟᱜᱟ᱾ ᱟᱨ ᱢᱟ ᱟᱹᱵᱤᱱ ᱢᱩᱪᱟᱹᱫ ᱡᱟᱦᱟᱸ ᱜᱮ ᱨᱚᱲ ᱠᱟᱛᱮᱫ ᱛᱮᱦᱮᱧᱟᱜ ᱫᱚᱵᱚᱱ ᱪᱟᱵᱟᱭᱮᱫᱼᱟ᱾ ᱵᱷᱩᱵᱮᱱ ᱜᱚᱢᱠᱮ, ᱟᱹᱵᱤᱱᱟᱜ ᱢᱩᱪᱟᱹᱫ ᱠᱚᱢᱮᱱᱴᱥ ᱠᱟᱛᱮᱫ ᱢᱟ ᱛᱚᱵᱮ ᱵᱚᱱ ᱢᱩᱪᱟᱹᱫᱟ ᱵᱚᱱ᱾ ᱟᱵᱚ ᱴᱷᱮᱱ ᱡᱟᱦᱟᱸ ᱦᱤᱞᱳᱜ ᱟᱵᱚᱣᱟᱜ ᱯᱩᱭᱥᱟᱹ ᱟᱵᱚ ᱴᱷᱮᱱ ᱜᱮ ᱛᱟᱦᱮᱱᱟ, ᱡᱟᱦᱟᱸ ᱪᱟᱹᱠᱨᱤᱭᱟ, ᱞᱮᱠᱤᱱ ᱵᱤᱡᱽᱱᱮᱥ ᱫᱚ ᱟᱹᱵᱤᱱ ᱡᱩᱫᱤ ᱵᱤᱱ ᱠᱚᱢᱯᱮᱭᱟᱨᱟ, ᱟᱹᱵᱤᱱ ᱵᱤᱡᱽᱱᱮᱥ ᱫᱚ ᱯᱤᱲᱦᱤ ᱫᱟᱨ ᱯᱤᱲᱦᱤ ᱵᱤᱱ ᱴᱨᱟᱱᱥᱯᱷᱟᱨ ᱫᱟᱲᱮᱭᱟᱜᱼᱟ, ᱯᱤᱲᱦᱤ ᱫᱟᱨ ᱯᱤᱲᱦᱤ ᱵᱤᱱ ᱴᱨᱟᱱᱥᱯᱷᱟᱨ ᱫᱟᱲᱮᱭᱟᱜᱼᱟ᱾ ᱟᱫᱚ ᱟᱵᱚ ᱫᱚ ᱚᱱᱮ ᱵᱤᱡᱽᱱᱮᱥ ᱫᱚ ᱵᱟᱝ ᱞᱟᱹᱭ ᱠᱟᱛᱮ ᱱᱚᱠᱨᱤ ᱞᱟᱹᱭ ᱟᱵᱤᱱᱟᱭ, ᱢᱟᱱᱮ ᱱᱚᱠᱚᱨ, ᱢᱟᱱᱮ ᱜᱩᱛᱤᱜ ᱢᱮ, ᱚᱞ ᱯᱟᱲᱦᱟᱣ ᱠᱟᱛᱮ ᱜᱩᱛᱤᱜ ᱢᱮ᱾ ᱟᱫᱚ ᱠᱚᱢᱯᱮᱭᱟᱨᱮᱵᱚᱞ, ᱟᱹᱵᱤᱱ ᱢᱟᱨᱣᱟᱲᱤᱭᱟᱜ ᱵᱤᱱ ᱧᱮᱞᱟ, ᱯᱟᱧᱡᱟᱵᱤᱭᱟᱜ ᱵᱤᱱ ᱧᱮᱞᱟ, ᱢᱩᱥᱚᱞᱢᱟᱱᱟᱜ ᱵᱤᱱ ᱧᱮᱞᱟ, ᱱᱩᱠᱩ ᱫᱚ ᱪᱟᱹᱠᱨᱤ ᱫᱚ ᱰᱷᱮᱨ ᱫᱚ ᱵᱟᱠᱚ ᱪᱟᱹᱠᱨᱤᱭᱟ, ᱱᱩᱠᱩ ᱫᱚᱠᱚ ᱵᱤᱡᱽᱱᱮᱥᱟ᱾ ᱛᱟᱭᱱᱚᱢ ᱱᱚᱣᱟ ᱥᱟᱣᱟᱞ ᱦᱮᱡ ᱮᱱᱟ ᱡᱮ ᱢᱟᱨᱣᱟᱲᱤ, ᱯᱟᱧᱡᱟᱵᱤ ᱟᱨ ᱱᱩᱠᱩ ᱢᱩᱥᱞᱟᱹ ᱪᱮᱫ ᱛᱟᱠᱚ ᱵᱮᱵᱚᱥᱛᱷᱟ ᱢᱮᱱᱟᱜᱼᱟ ᱡᱟᱦᱟᱸ ᱠᱷᱟᱹᱛᱤᱨ ᱛᱮ ᱱᱩᱠᱩ ᱯᱷᱟᱱᱰ ᱠᱚ ᱧᱟᱢᱮᱜᱼᱟ᱾ ᱟᱫᱚ ᱚᱱᱟ ᱟᱹᱰᱤ ᱜᱟᱱ ᱡᱤᱱᱤᱥ ᱞᱤᱧ ᱥᱴᱟᱰᱤ ᱠᱮᱜᱼᱟ, ᱣᱟᱨᱞᱰ ᱵᱮᱝᱠ ᱨᱮᱱᱟᱜ ᱦᱚᱸᱞᱤᱧ ᱧᱮᱞ ᱠᱮᱫᱟ᱾ ᱟᱫᱚ ᱚᱱᱠᱟᱛᱮ ᱧᱟᱢ ᱮᱱᱟ ᱡᱮ ᱣᱟᱨᱞᱰ ᱵᱮᱝᱠ ᱨᱮᱦᱚᱸ ᱢᱮᱱᱟᱜᱼᱟ ᱦᱚᱨ ᱯᱩᱭᱥᱟᱹ ᱦᱟᱛᱟᱣ ᱨᱮᱱᱟᱜ᱾ ᱫᱚᱥᱟᱨ ᱦᱩᱭᱩᱜ ᱠᱟᱱᱟ, ᱟᱹᱵᱤᱱ ᱨᱤᱡᱟᱨᱵᱷ ᱵᱮᱝᱠ ᱨᱮᱱᱟᱜ ᱦᱚᱸ ᱰᱟᱭᱨᱮᱠᱴ ᱢᱮᱱᱟᱜᱼᱟ, ᱱᱩᱭ ᱵᱮᱝᱠ ᱡᱩᱫᱤ ᱵᱟᱭ ᱯᱨᱤᱯᱷᱟᱨ ᱵᱤᱱᱟ᱾ ᱟᱨ ᱛᱮᱥᱟᱨ ᱢᱮᱱᱟᱜᱼᱟ, ᱩᱱᱠᱩ ᱫᱚ ᱡᱟᱠᱟᱛ ᱥᱤᱥᱴᱮᱢ ᱢᱮᱱᱟᱜᱼᱟ, ᱡᱟᱠᱟᱛ᱾ ᱢᱟᱨᱣᱟᱲᱤ ᱠᱚᱠᱚ ᱢᱮᱱᱟ, ᱢᱩᱥᱚᱞᱢᱟᱱ ᱠᱚ ᱭᱟ ᱯᱟᱧᱡᱟᱵᱤ ᱠᱚᱫᱚ ᱡᱟᱠᱟᱛ ᱢᱮᱱᱟᱜᱼᱟ, ᱚᱱᱟ ᱡᱟᱠᱟᱛ ᱨᱮ ᱯᱩᱭᱥᱟᱹ ᱠᱚ ᱡᱚᱢᱟᱭᱟ ᱟᱨ ᱩᱱᱤ ᱡᱟᱠᱟᱛ ᱜᱮ ᱟᱠᱚ ᱜᱮᱨᱮᱱᱴᱟᱨᱮ ᱵᱮᱱᱟᱜᱼᱟ᱾ ᱟᱫᱚ ᱟᱵᱚᱨᱮ ᱚᱱᱟ ᱡᱤᱱᱤᱥ ᱜᱮ ᱛᱟᱭᱱᱚᱢ ᱞᱤᱧ ᱠᱩᱞᱤ ᱵᱟᱲᱟ ᱠᱮᱫ ᱠᱚᱣᱟ ᱦᱟᱲᱟᱢ ᱠᱚ, ᱢᱮᱱᱮᱧ ᱟᱵᱚᱣᱟᱜ ᱥᱮᱫᱟᱭ ᱪᱮᱫ ᱵᱮᱵᱚᱥᱛᱷᱟ ᱛᱟᱦᱮᱸ ᱠᱟᱱᱟ ᱡᱟᱦᱟᱸᱛᱮ ᱟᱵᱚᱣᱟᱜ ᱢᱤᱫᱴᱤᱡ ᱟᱨᱛᱷᱤᱠ ᱥᱨᱳᱛ ᱛᱟᱦᱮᱸ ᱠᱟᱱᱟ, ᱫᱟᱲᱮ ᱛᱟᱦᱮᱸ ᱠᱟᱱᱟ᱾ ᱟᱫᱚ ᱩᱱᱠᱩ ᱠᱚ ᱞᱟᱹᱭ ᱠᱮᱫᱟ, ᱵᱟᱝ, ᱟᱵᱚᱣᱟᱜ ᱦᱚᱸ ᱛᱟᱦᱮᱸ ᱠᱟᱱᱟ, ᱢᱤᱫ ᱪᱩᱯᱩᱫ ᱪᱟᱣᱞᱮ ᱫᱚᱦᱚ, ᱚᱱᱟ ᱫᱚ ᱢᱩᱨᱟᱹᱭ ᱠᱚ ᱢᱮᱱᱟ, ᱢᱩᱨᱟᱹᱭ᱾ ᱟᱫᱚ ᱚᱱᱠᱟᱛᱮ ᱛᱟᱭᱱᱚᱢ ᱱᱚᱣᱟ ᱢᱩᱨᱟᱹᱭ ᱵᱟᱞᱟ ᱫᱚ ᱟᱵᱚ ᱱᱚᱛᱮ ᱫᱚ ᱥᱟᱱᱛᱟᱲ ᱫᱚ ᱟᱵᱚ ᱢᱩᱨᱟᱹᱭ ᱵᱚᱱ ᱢᱮᱱᱮᱫᱟ, ᱦᱟᱱᱛᱮ ᱨᱮ ᱜᱚᱸᱰ ᱟᱹᱫᱤᱵᱟᱹᱥᱤ ᱱᱚᱣᱟ ᱫᱚ ᱵᱟᱨᱟᱨ ᱠᱚ ᱢᱮᱱᱟ᱾ ᱟᱫᱚ ᱱᱚᱣᱟ ᱵᱟᱨᱟᱨ ᱥᱤᱥᱴᱮᱢ ᱛᱮ ᱥᱟᱹᱨᱤ ᱜᱮᱞᱤᱧ ᱧᱮᱞ ᱠᱮᱜᱼᱟ, ᱟᱹᱵᱤᱱ ᱡᱩᱫᱤ ᱤᱢᱟᱱᱫᱟᱨᱤ ᱛᱮ ᱟᱵᱚ ᱡᱮᱢᱚᱱ ᱱᱤᱛᱚᱜ ᱟᱡᱟᱜ ᱥᱚᱨᱠᱟᱨ ᱞᱮᱠᱷᱟ ᱦᱤᱥᱟᱹᱵ ᱛᱮ 12 ᱠᱟᱨᱳᱲ ᱟᱹᱫᱤᱢ ᱢᱮᱱᱟᱜ ᱵᱚᱱᱟ, ᱟᱨ ᱱᱤᱛᱚᱜ ᱫᱚ 20 ᱠᱟᱨᱳᱲ ᱵᱚᱱ ᱦᱩᱭᱩᱜ ᱠᱟᱱᱟ ᱢᱚᱴᱟᱢᱩᱴᱤ᱾ ᱡᱩᱫᱤ ᱟᱵᱚ 10 ᱠᱟᱨᱳᱲ ᱦᱚᱸ ᱵᱟᱝ, 2 ᱠᱟᱨᱳᱲ ᱠᱷᱚᱱ ᱜᱮᱵᱚᱱ ᱮᱦᱚᱵᱟ ᱵᱤᱡᱽᱱᱮᱥ, ᱥᱟᱞᱠᱷᱟᱱ ᱢᱩᱨᱢᱩ ᱢᱮᱱ ᱵᱟᱲᱟᱭᱟᱭ ᱱᱚᱣᱟ ᱠᱟᱛᱷᱟ, ᱞᱮᱠᱤᱱ ᱱᱚᱣᱟ ᱵᱟᱭ ᱥᱟᱠᱥᱮᱥᱚᱜ ᱠᱟᱱᱟ᱾ ᱪᱮᱫᱟᱜ ᱥᱮ ᱭᱩᱛᱷ ᱠᱚ ᱱᱚᱣᱟ ᱡᱤᱱᱤᱥ ᱵᱟᱝ ᱠᱚ ᱵᱩᱡᱷᱟᱹᱣ ᱟᱠᱟᱫᱼᱟ᱾ ᱭᱩᱛᱷ ᱠᱚ, ᱚᱞ ᱯᱟᱲᱦᱟᱣ ᱜᱤᱫᱽᱨᱟᱹ ᱱᱚᱣᱟ ᱵᱟᱝ ᱠᱚ ᱵᱩᱡᱷᱟᱹᱣ ᱧᱟᱢᱮᱜᱼᱟ᱾ ᱟᱨ ᱟᱵᱚᱨᱮᱱ ᱡᱟᱦᱟᱸᱭ ᱜᱮ ᱱᱚᱠᱨᱤ ᱯᱮᱥᱟ ᱦᱚᱲ, ᱨᱳᱡᱽᱜᱟᱨ ᱢᱩᱠᱷ ᱦᱚᱲ, ᱡᱮᱛᱮ ᱜᱮ ᱢᱟᱱᱦᱟ ᱰᱮᱞᱤ ᱟᱵᱚ 20 ᱴᱟᱠᱟ ᱠᱷᱚᱱ 50 ᱴᱟᱠᱟ ᱵᱚᱱ ᱠᱷᱚᱨᱪᱟ ᱜᱤᱰᱤ ᱠᱟᱜ ᱠᱟᱱᱟ᱾ ᱟᱫᱚ ᱟᱹᱞᱤᱧ ᱫᱚ ᱠᱷᱚᱨᱪᱟ ᱫᱚ ᱵᱟᱹᱞᱤᱧ ᱢᱟᱱᱟᱭᱮᱫ ᱵᱚᱱᱟ, ᱠᱷᱚᱨᱪᱟᱭ ᱢᱟ, ᱞᱮᱠᱤᱱ ᱚᱱᱟ ᱠᱷᱚᱱ ᱰᱮᱞᱤ ᱡᱩᱫᱤ 5 ᱴᱟᱠᱟ ᱜᱮᱢ ᱥᱟᱨᱮᱡᱟ, ᱟᱨ ᱚᱱᱟ ᱡᱩᱫᱤ ᱟᱢᱟᱜ ᱞᱟᱭᱤᱯᱷ ᱞᱟᱹᱜᱤᱫ, ᱟᱢᱟᱜ ᱞᱟᱹᱜᱤᱫ ᱚᱱᱟ ᱡᱩᱫᱤᱢ ᱥᱮᱵᱷᱤᱝᱟ, ᱟᱨ ᱴᱷᱮᱱ ᱤᱭᱩᱱᱟᱭᱤᱴ ᱮᱢ ᱰᱤᱯᱚᱡᱤᱴᱟ, ᱤᱱᱟᱹᱠᱷᱟᱱ ᱚᱱᱟ ᱛᱤᱱ ᱢᱟᱨᱟᱝ ᱯᱷᱟᱱᱰ ᱵᱮᱱᱟᱜᱼᱟ᱾ ᱟᱨ ᱱᱚᱣᱟ ᱯᱷᱟᱱᱰ ᱜᱮ ᱩᱱᱤ ᱡᱩᱫᱤ ᱜᱮᱨᱮᱱᱴᱤ, ᱟᱵᱚ ᱥᱚᱢᱟᱡᱽ ᱨᱮ ᱡᱟᱦᱟᱸ ᱛᱤᱱᱟᱹᱜ ᱜᱮ ᱵᱮᱨᱳᱡᱽᱜᱟᱨ ᱢᱮᱱᱟᱜ ᱠᱚᱣᱟ, ᱡᱟᱦᱟᱸ ᱟᱱᱮᱢᱯᱞᱚᱭᱮᱰ ᱢᱮᱱᱟᱜ ᱠᱚᱣᱟ, ᱱᱩᱠᱩ ᱜᱮ ᱱᱚᱣᱟ ᱨᱳᱡᱽᱜᱟᱨ ᱦᱚᱸᱠᱚ ᱧᱟᱢᱟ ᱟᱨ ᱚᱱᱟ ᱯᱷᱟᱱᱰ ᱦᱚᱸᱠᱚ ᱧᱟᱢᱟ᱾ ᱟᱨ ᱜᱚᱵᱷᱚᱨᱱᱢᱮᱱᱴ ᱴᱷᱮᱱ ᱟᱵᱚ ᱵᱟᱵᱚᱱ ᱟᱥᱨᱤᱛᱚᱜᱼᱟ, ᱪᱮ ᱵᱮᱝᱠ ᱴᱷᱮᱱ ᱵᱟᱵᱚᱱ ᱟᱥᱨᱤᱛᱚᱜᱼᱟ᱾ ᱛᱟᱭᱱᱚᱢ ᱵᱮᱝᱠ ᱟᱵᱚ ᱵᱚᱱ ᱤᱪᱪᱷᱟᱭᱟ, ᱵᱮᱝᱠ ᱵᱚᱱ ᱫᱩᱲᱩᱵ ᱫᱟᱲᱮᱭᱟᱭᱟ, ᱵᱮᱝᱠ ᱵᱚᱱ ᱚᱸᱰᱮ ᱠᱷᱚᱱ ᱵᱚᱱ ᱞᱟᱜᱟ ᱫᱟᱲᱮᱭᱟᱭᱟ᱾ ᱟᱫᱚ ᱱᱚᱣᱟ ᱠᱮᱯᱟᱥᱤᱴᱤ ᱢᱮᱱᱟᱜᱼᱟ᱾ ᱪᱮᱫᱟᱜ ᱥᱮ ᱢᱮᱱ ᱡᱤᱱᱤᱥ ᱫᱚ, ᱟᱹᱰᱤ ᱢᱟᱨᱟᱝ ᱡᱤᱱᱤᱥ ᱯᱚᱡᱤᱴᱤᱵᱷᱤᱴᱤ ᱫᱚ ᱱᱚᱣᱟ ᱠᱟᱱᱟ ᱡᱮ ᱟᱹᱫᱤᱵᱟᱹᱥᱤ ᱴᱷᱮᱱ ᱫᱚ ᱦᱟᱥᱟ ᱢᱮᱱᱟᱜᱼᱟ, ᱮᱠ, ᱫᱚᱥᱟᱨ ᱢᱮᱱᱟᱜᱼᱟ ᱨᱤᱥᱳᱨᱥ, ᱛᱮᱥᱟᱨ ᱢᱮᱱᱟᱜᱼᱟ ᱢᱟᱨᱠᱮᱴ᱾ ᱛᱤᱱᱟᱹᱜ ᱢᱟᱨᱟᱝ ᱡᱤᱱᱤᱥ, ᱠᱷᱟᱹᱞᱤ ᱠᱮᱵᱚᱞ ᱢᱤᱫᱴᱤᱡ ᱡᱤᱱᱤᱥ ᱵᱟᱹᱱᱩᱜ ᱟᱱᱟᱝ ᱯᱩᱱᱭᱟᱹ ᱨᱮ, ᱚᱱᱟ ᱦᱩᱭᱩᱜ ᱠᱟᱱᱟ ᱢᱚᱱᱤᱴᱟᱨᱤ, ᱢᱟᱱᱮ ᱤᱠᱳᱱᱚᱢᱤᱠ ᱯᱷᱟᱱᱰ ᱛᱟᱵᱚᱱ ᱵᱟᱹᱱᱩᱜ ᱟᱱᱟ᱾ ᱱᱚᱣᱟ ᱨᱤᱥᱳᱨᱥ ᱢᱤᱫᱴᱤᱡ ᱛᱟᱵᱚᱱ ᱵᱟᱹᱱᱩᱜ ᱟᱱᱟ᱾ ᱯᱮᱭᱟ ᱡᱤᱱᱤᱥ ᱟᱵᱚ ᱴᱷᱮᱱ ᱟᱹᱰᱤ ᱯᱚᱡᱤᱴᱤᱵᱷᱤᱴᱤ ᱡᱤᱱᱤᱥ ᱢᱮᱱᱟᱜᱼᱟ᱾ ᱟᱫᱚ ᱚᱱᱟ ᱯᱚᱡᱤᱴᱤᱵᱷᱤᱴᱤ ᱟᱵᱚ ᱵᱟᱝᱵᱚᱱ ᱵᱤᱪᱟᱹᱨ ᱢᱤᱫ ᱟᱠᱟᱫ ᱠᱷᱟᱹᱛᱤᱨ ᱛᱮ ᱚᱱᱟ ᱵᱟᱵᱚᱱ ᱴᱷᱤᱠᱟᱹ ᱫᱟᱲᱮᱭᱟᱜ ᱠᱟᱱᱟ ᱦᱟᱹᱛᱤ ᱞᱮᱠᱟ᱾ ᱟᱫᱚ ᱚᱱᱟ ᱡᱤᱱᱤᱥ ᱜᱮ ᱦᱩᱱᱟᱹᱝ ᱟᱵᱚ ᱡᱩᱫᱤ ᱥᱟᱱᱟᱢ ᱠᱚ ᱜᱚᱴᱟ ᱥᱮᱫ ᱵᱚᱱ ᱪᱮᱥᱴᱟᱭᱮᱫᱼᱟ, ᱠᱤᱱᱛᱩ ᱜᱟᱱ ᱡᱟᱦᱟᱱᱟᱜ ᱟᱵᱚ ᱵᱚᱱ ᱵᱤᱡᱽᱱᱮᱥ ᱵᱟᱲᱟᱭᱮᱫᱼᱟ, ᱟᱹᱞᱤᱧ ᱦᱚᱸ ᱵᱤᱡᱽᱱᱮᱥ ᱨᱮ ᱠᱟᱹᱡ ᱞᱤᱧ ᱠᱷᱚᱡᱟ ᱧᱚᱜ ᱟᱠᱟᱱᱟ, ᱟᱫᱚ ᱚᱱᱟᱛᱮ ᱵᱤᱡᱽᱱᱮᱥ ᱞᱤᱧ ᱯᱨᱤᱯᱷᱟᱨᱟ᱾ ᱟᱨ ᱜᱤᱫᱽᱨᱟᱹ ᱦᱚᱸᱞᱤᱧ ᱞᱟᱹᱭ ᱟᱹᱠᱤᱱᱟ ᱡᱮ ᱚᱞ ᱯᱟᱲᱦᱟᱣ ᱫᱚ ᱚᱞ ᱯᱟᱲᱦᱟᱜ ᱯᱮ, ᱞᱮᱠᱤᱱ ᱱᱚᱠᱨᱤ ᱟᱥᱟ ᱛᱮᱫᱚ ᱟᱞᱚᱯᱮ ᱚᱞ ᱯᱟᱲᱦᱟᱜᱼᱟ᱾ ᱡᱮ ᱤᱧ ᱢᱤᱫᱴᱤᱡ ᱱᱚᱝᱠᱟᱱ ᱥᱚᱯᱷᱚᱞ ᱵᱤᱡᱽᱱᱮᱥᱢᱮᱱ ᱤᱧ ᱵᱮᱱᱟᱣᱟ, ᱛᱟᱠᱤ ᱤᱧ ᱯᱤᱲᱦᱤ ᱫᱟᱨ ᱯᱤᱲᱦᱤ ᱟᱨ ᱤᱧ ᱢᱤᱫ ᱫᱤᱱ ᱨᱮ ᱠᱚᱢ ᱥᱮ ᱠᱚᱢ 20-30 ᱦᱟᱡᱟᱨ ᱠᱟᱢᱟᱣ ᱨᱮᱱᱟᱜ, 50 ᱦᱟᱡᱟᱨ, 1 ᱞᱟᱠᱷ ᱠᱟᱢᱟᱣ ᱨᱮᱱᱟᱜ ᱤᱧ ᱚᱱᱟ ᱠᱮᱯᱮᱵᱚᱞ ᱤᱧ ᱵᱮᱱᱟᱜ ᱢᱟ᱾ ᱟᱨ ᱵᱟᱠᱷᱟᱱ ᱥᱚᱢᱟᱡᱽ ᱟᱹᱵᱤᱱ ᱱᱤᱛᱚᱜᱟᱜ ᱡᱩᱜᱽ ᱨᱮ ᱛᱤᱱᱟᱹᱜ ᱴᱟᱯᱷᱚᱜ ᱠᱟᱱᱟ, ᱠᱷᱚᱨᱪᱟ ᱛᱤᱱᱟᱹᱜ ᱵᱟᱲᱦᱟᱜ ᱠᱟᱱᱟ᱾ ᱟᱨ ᱛᱮᱦᱮᱧ ᱡᱩᱫᱤ ᱟᱹᱵᱤᱱ ᱨᱳᱡᱽᱜᱟᱨ ᱟᱹᱵᱤᱱ, ᱱᱚᱠᱨᱤ ᱟᱹᱵᱤᱱ, ᱱᱚᱠᱨᱤ ᱟᱹᱵᱤᱱ ᱛᱤᱱᱟᱹᱜ ᱵᱤᱱ ᱯᱮᱢᱮᱱᱴ ᱵᱤᱱ ᱧᱟᱢᱟ? ᱢᱩᱥᱠᱤᱞ ᱛᱮ 60 ᱦᱟᱡᱟᱨ, 70 ᱦᱟᱡᱟᱨ ᱞᱤᱢᱤᱴ ᱨᱮᱵᱤᱱ ᱧᱟᱢᱟ᱾ ᱟᱫᱚ ᱚᱱᱟ ᱠᱷᱚᱱ ᱱᱚᱣᱟ ᱵᱤᱡᱽᱱᱮᱥ ᱫᱚ ᱟᱱᱞᱤᱢᱤᱴ ᱠᱟᱱᱟ᱾ ᱵᱩᱡᱷᱟᱹᱣ ᱵᱤᱱ, ᱪᱷᱟᱹᱛᱤᱠ ᱠᱚ ᱢᱮᱱᱟᱜ ᱠᱚᱣᱟ, 4 ᱠᱟᱴᱷᱟ ᱦᱚᱸ ᱵᱟᱹᱱᱩᱜ ᱛᱟᱠᱚᱣᱟ ᱦᱟᱥᱟ, 4 ᱠᱟᱴᱷᱟ ᱦᱟᱥᱟ ᱦᱚᱸ ᱵᱟᱹᱱᱩᱜ ᱟᱱᱟ, ᱚᱸᱰᱮ ᱜᱮ ᱫᱚᱠᱟᱱ ᱟᱠᱟᱫ ᱢᱤᱫ ᱠᱚᱬ ᱨᱮ, ᱟᱨ ᱚᱸᱰᱮ ᱜᱮᱠᱚ ᱛᱟᱦᱮᱱ ᱠᱟᱱᱟ ᱯᱚᱨᱤᱵᱟᱨ᱾ ᱟᱨ ᱟᱵᱚ ᱠᱷᱚᱱ ᱵᱮᱥ ᱠᱚ ᱯᱩᱭᱥᱟᱹ ᱠᱚ ᱠᱟᱢᱟᱣᱮᱫᱼᱟ ᱱᱚᱠᱨᱤ ᱣᱟᱞᱟ ᱠᱷᱚᱱ, ᱟᱨ ᱵᱮᱥ ᱥᱴᱮᱴᱟᱥ ᱟᱨ ᱵᱮᱥ ᱩᱱᱠᱩᱣᱟᱜ ᱛᱟᱠᱚ ᱨᱟᱦᱟᱱ ᱥᱟᱦᱟᱱ ᱟᱨ ᱯᱷᱮᱢᱮᱞᱤ ᱩᱱᱠᱩᱣᱟᱜ ᱡᱟᱦᱟᱸ ᱜᱮ ᱦᱚᱨᱚᱜ ᱵᱟᱸᱫᱮ ᱮᱢᱟᱱ ᱛᱮᱭᱟᱜ ᱡᱚᱢ ᱧᱩ ᱟᱵᱚᱣᱟᱜ ᱠᱷᱚᱱ ᱵᱮᱥ ᱥᱴᱮᱱᱰᱟᱨᱰ ᱠᱚ ᱡᱚᱢᱟ᱾ ᱛᱚ ᱤᱱᱟᱹ ᱠᱷᱟᱱ ᱠᱚᱢᱯᱮᱭᱟᱨ ᱵᱤᱱ ᱡᱮ ᱟᱵᱚ ᱫᱚ ᱢᱟᱱᱮ 3 ᱢᱟᱹᱦᱱᱟᱹ ᱦᱟᱸᱜ ᱵᱚᱱ ᱠᱷᱟᱴᱟᱜᱼᱟ, ᱞᱮᱠᱤᱱ 30 ᱢᱤᱱᱤᱴ ᱦᱟᱸᱜ ᱵᱟᱵᱚᱱ ᱠᱟᱹᱢᱤᱭᱟ᱾ ᱤᱱᱟᱹ ᱠᱷᱟᱱ ᱚᱠᱟ ᱠᱷᱚᱱ ᱵᱤᱱ ᱞᱟᱦᱟᱜᱼᱟ? ᱟᱫᱚ ᱟᱹᱞᱤᱧ ᱫᱚ ᱚᱱᱟ ᱛᱮᱞᱤᱧ ᱢᱮᱱᱮᱫᱼᱟ, ᱦᱟᱸ, 3 ᱢᱟᱹᱦᱱᱟᱹ ᱦᱚᱸᱵᱚᱱ ᱠᱟᱹᱢᱤᱭᱟ ᱟᱨ 30 ᱢᱤᱱᱤᱴ ᱦᱚᱸᱵᱚᱱ ᱠᱟᱹᱢᱤᱭᱟ᱾ ᱪᱤᱠᱟ ᱵᱟᱵᱚᱱ ᱠᱤᱥᱟᱹᱬᱚᱜᱼᱟ? ᱦᱟᱥᱟ ᱢᱟ ᱢᱮᱱᱟᱜ ᱜᱮᱭᱟ, ᱨᱤᱥᱳᱨᱥ ᱢᱮᱱᱟᱜ ᱜᱮᱭᱟ, ᱢᱟᱨᱠᱮᱴ ᱟᱵᱚ ᱠᱟᱱᱟ ᱵᱚᱱ᱾ ᱠᱮᱵᱚᱞ ᱚᱱᱟ ᱥᱳᱪ ᱩᱭᱦᱟᱹᱨ ᱛᱮᱫ ᱵᱚᱫᱚᱞ ᱦᱩᱭᱩᱜᱼᱟ, ᱢᱟᱱᱮ ᱦᱟᱸᱰᱮ ᱠᱷᱚᱱ ᱱᱟᱛᱮ ᱦᱤᱡᱩᱜ ᱢᱮ, ᱤᱱᱟᱹᱜ ᱜᱮ ᱠᱷᱟᱹᱞᱤ ᱥᱴᱟᱭᱤᱞ ᱛᱮᱫ ᱪᱮᱧᱡᱽ ᱦᱩᱭᱩᱜᱼᱟ᱾ ᱥᱴᱟᱭᱤᱞ ᱜᱮᱵᱚᱱ ᱪᱮᱧᱡᱽ ᱠᱮᱫ ᱠᱷᱟᱱ ᱜᱮ ᱟᱵᱚ ᱱᱩᱠᱩ ᱪᱷᱟᱹᱛᱤᱠ ᱠᱮ ᱥᱟᱶ ᱛᱟᱯᱟᱢ ᱦᱚᱸ ᱵᱟᱭ ᱦᱩᱭᱩᱜᱼᱟ, ᱫᱟᱯᱟᱞ ᱦᱚᱸ ᱵᱟᱭ ᱦᱩᱭᱩᱜᱼᱟ, ᱪᱮᱫ ᱦᱚᱸ ᱵᱟᱭ ᱪᱤᱠᱟ ᱦᱩᱭᱩᱜᱼᱟ᱾ ᱢᱟ ᱠᱳᱞ ᱠᱩᱞᱤ ᱛᱮᱜᱮ ᱱᱩᱠᱩ ᱵᱚᱱ ᱦᱟᱨᱟᱣ ᱠᱚᱣᱟ ᱟᱨ ᱵᱚᱱ ᱡᱤᱛᱠᱟᱹᱨᱚᱜᱼᱟ᱾ ᱟᱨ ᱵᱚᱱ ᱠᱤᱥᱟᱹᱬᱚᱜ ᱨᱮᱱᱟᱜ ᱫᱚ ᱟᱹᱰᱤ ᱟᱞᱜᱟ ᱜᱮᱭᱟ᱾ ᱧᱮᱞ ᱧᱟᱢ ᱟᱠᱟᱫ ᱞᱤᱧ ᱟᱹᱞᱤᱧ ᱫᱚ, ᱚᱱᱟ ᱢᱟᱱᱮ ᱜᱟᱱᱚᱜ ᱠᱟᱱᱟ, ᱠᱮᱵᱚᱞ ᱟᱵᱚ ᱵᱟᱵᱚᱱ ᱮᱦᱚᱵᱮᱜᱼᱟ᱾ ᱮᱦᱚᱵᱟᱵᱚᱱ ᱟᱨ ᱦᱚᱲ ᱵᱚᱱ ᱯᱨᱮᱨᱤᱛ ᱠᱚᱣᱟ᱾ ᱯᱟᱹᱛᱭᱟᱹᱣ ᱢᱮᱱᱟᱜᱼᱟ᱾ ᱟᱨ 1 ᱠᱷᱚᱱ 2 ᱥᱟᱞ ᱵᱷᱤᱛᱨᱤ ᱛᱮ ᱟᱵᱚ ᱵᱚᱱ ᱥᱴᱮᱱᱰ ᱫᱟᱲᱮᱭᱟᱜᱼᱟ, ᱥᱴᱮᱱᱰ ᱟᱵᱚᱱ᱾ ᱟᱨ ᱥᱴᱮᱱᱰ ᱴᱷᱤᱠ ᱟᱠᱟᱱᱟ᱾ ᱟᱹᱞᱤᱧ ᱦᱚᱸ ᱡᱟᱦᱟᱸ ᱞᱮᱠᱟ ᱵᱤᱱ ᱞᱟᱹᱭᱫᱟ, ᱱᱚᱜᱼᱚᱭ ᱟᱞᱮ ᱚᱱᱟ ᱢᱤᱫᱴᱤᱡ ᱯᱩᱨᱟᱹ ᱵᱷᱟᱨᱚᱛ ᱡᱟᱠᱟᱛ ᱨᱮ ᱤᱭᱩᱱᱟᱭᱴᱮᱰ ᱴᱨᱟᱭᱤᱵᱥ ᱜᱚᱸᱰᱣᱟᱱᱟ ᱮᱥᱳᱥᱤᱭᱮᱥᱚᱱ, ᱠᱚᱭᱛᱩᱞ ᱣᱮᱞᱛᱷ ᱴᱨᱮᱰᱤᱝ ᱞᱤᱢᱤᱴᱮᱰ, ᱯᱟᱵᱽᱞᱤᱠ ᱞᱤᱢᱤᱴᱮᱰ ᱱᱟᱦᱟᱜ ᱵᱮᱱᱟᱣ ᱟᱠᱟᱱᱟ ᱠᱳᱢᱯᱟᱱᱤ, ᱯᱮᱭᱟ ᱠᱳᱢᱯᱟᱱᱤ᱾ ᱱᱤᱛᱚᱜ ᱵᱮᱝᱠ ᱵᱮᱱᱟᱜ ᱨᱮᱱᱟᱜ ᱪᱟᱞᱟᱜ ᱠᱟᱱᱟ, ᱚᱱᱟ ᱥᱤᱠᱩᱨᱤᱴᱤ ᱤᱭᱟᱹ ᱡᱩᱫᱤ ᱯᱷᱟᱭᱱᱮᱞ ᱞᱮᱱᱠᱷᱟᱱ ᱟᱵᱚᱣᱟᱜ ᱦᱚᱸ ᱡᱮᱛᱮ ᱠᱷᱚᱱ ᱢᱟᱨᱟᱝ ᱵᱮᱝᱠ ᱦᱩᱭ ᱫᱟᱲᱮᱭᱟᱜᱼᱟ, ᱱᱚᱝᱠᱟ ᱱᱟᱦᱟᱜ ᱠᱩᱠᱢᱩ ᱪᱟᱞᱟᱜ ᱠᱟᱱᱟ᱾ ᱟᱫᱚ ᱯᱮᱭᱟ ᱠᱳᱢᱯᱟᱱᱤ ᱦᱩᱭ ᱨᱮᱰᱤ ᱟᱠᱟᱱᱟ᱾ ᱛᱮᱦᱮᱧ ᱢᱤᱫᱴᱤᱡ ᱞᱤᱧ ᱯᱳᱥᱴ ᱟᱠᱟᱫ ᱱᱟᱦᱟᱜ, ᱧᱮᱞ ᱢᱟ, ᱡᱮ ᱚᱱᱮ ᱟᱵᱚ ᱦᱚᱸ ᱥᱩᱯᱟᱨ ᱢᱟᱨᱠᱮᱴ ᱨᱮᱵᱚᱱ ᱟᱬᱜᱚᱭᱮᱱᱟ, ᱟᱨ ᱟᱵᱚ ᱦᱚᱸ ᱡᱮᱛᱮ ᱞᱮᱠᱟᱱᱟᱜ ᱥᱟᱢᱟᱱ ᱱᱟᱦᱟᱜ ᱵᱚᱱ ᱠᱤᱨᱤᱧ ᱟᱹᱠᱷᱨᱤᱧᱟ ᱚᱱᱟ ᱢᱟᱨᱠᱮᱴ ᱠᱷᱚᱱ᱾ ᱟᱫᱚ ᱡᱮᱛᱮ ᱥᱴᱮᱴ ᱨᱮ, ᱡᱮᱛᱮ ᱰᱤᱥᱴᱨᱤᱠᱴ ᱨᱮ ᱱᱚᱣᱟ ᱠᱷᱩᱞᱟᱹᱣ ᱨᱮᱱᱟᱜ ᱱᱟᱦᱟᱜ ᱭᱳᱡᱽᱱᱟ ᱪᱟᱞᱟᱜ ᱠᱟᱱᱟ᱾ ᱡᱟᱦᱟᱸ ᱞᱮᱠᱟ ᱯᱷᱟᱱᱰᱤᱝ ᱮᱨᱟᱭᱤᱡᱽ ᱤᱫᱤᱜᱼᱟ, ᱠᱮᱴᱮᱡ ᱤᱫᱤᱜᱼᱟ ᱵᱚᱱ, ᱚᱱᱠᱟ ᱜᱮ ᱠᱚᱲᱟ ᱵᱚᱱ ᱞᱟᱦᱟ ᱤᱫᱤ ᱠᱚᱣᱟ᱾ ᱱᱤᱛᱚᱜ ᱮᱯᱚᱭᱮᱱᱴᱢᱮᱱᱴ ᱪᱟᱞᱟᱜ ᱠᱟᱱᱟ ᱱᱟᱦᱟᱜ᱾ ᱟᱫᱚ ᱟᱹᱞᱤᱧ ᱢᱟ ᱱᱟᱦᱟᱜ ᱱᱤᱭᱟᱹ ᱵᱟᱹᱞᱤᱧ ᱟᱸᱡᱚᱢ ᱟᱠᱟᱫ, ᱢᱟᱲᱟᱝ ᱪᱮᱫ ᱠᱚᱯᱮ ᱜᱟᱞᱚᱪ ᱠᱮᱜᱼᱟ, ᱪᱮᱫ ᱠᱚᱪᱚ ᱞᱤᱧ ᱞᱟᱹᱭᱟᱫ ᱯᱮᱭᱟ᱾ ᱦᱳᱭ ᱛᱟᱵᱚᱱ᱾ ᱟᱪᱪᱷᱟ, ᱵᱟᱝᱟ, ᱴᱷᱤᱠ ᱜᱮᱭᱟ, ᱟᱹᱰᱤ ᱱᱟᱯᱟᱭ᱾ ᱟᱨ ᱛᱮᱦᱮᱧᱟᱜ ᱡᱟᱦᱟᱸ ᱥᱟᱛᱟᱢ ᱪᱮᱛᱟᱱ ᱨᱮ ᱱᱟᱥᱮᱱᱟᱜ ᱟᱹᱵᱤᱱᱟᱜ ᱠᱚᱢᱮᱱᱴᱥ ᱵᱚᱱ ᱤᱭᱟᱹᱭᱟ, ᱴᱟᱭᱤᱢ ᱦᱚᱸ ᱛᱟᱵᱚ ᱦᱩᱭ ᱴᱷᱤᱠ ᱟᱠᱟᱱᱟ᱾ ᱟᱨ ᱥᱟᱛᱟᱢ ᱫᱚ ᱛᱮᱦᱮᱧᱟᱜ ᱫᱚ ᱛᱟᱦᱮᱸ ᱠᱟᱱᱟ, ᱱᱚᱜᱼᱚᱭ ᱠᱟᱛᱷᱟ ᱫᱚ ᱟᱵᱚ ᱫᱚ ᱥᱟᱶᱛᱟ ᱞᱟᱦᱟᱱᱛᱤ ᱞᱟᱹᱜᱤᱫ ᱵᱚᱱ ᱠᱟᱹᱢᱤ ᱠᱟᱱᱟ, ᱪᱮ ᱵᱚᱱ ᱛᱮᱦᱮᱧ ᱦᱚᱸ ᱱᱤᱛᱚᱜ ᱡᱟᱦᱟᱸ ᱛᱤᱱᱟᱹᱜ ᱠᱟᱛᱷᱟ ᱵᱤᱱ ᱢᱮᱱ ᱠᱮᱜᱼᱟ, ᱥᱟᱶᱛᱟ ᱤᱫᱤ ᱠᱟᱛᱮᱫ ᱜᱮ ᱟᱵᱚ ᱰᱮᱵᱷᱞᱚᱯ ᱨᱮᱱᱟᱜ ᱠᱟᱛᱷᱟ ᱵᱤᱱ ᱢᱮᱱ ᱠᱮᱜᱼᱟ᱾ ᱛᱚ ᱟᱵᱚ ᱥᱟᱶᱛᱟ ᱰᱮᱵᱷᱞᱚᱯ ᱞᱟᱹᱜᱤᱫ ᱪᱮ ᱥᱟᱶᱛᱟ ᱨᱮ ᱠᱟᱹᱢᱤ ᱞᱟᱹᱜᱤᱫ ᱟᱵᱚᱣᱟᱜ ᱥᱳᱨᱥ, ᱢᱟᱱᱮ ᱪᱮ ᱠᱟᱹᱣᱰᱤ ᱱᱤᱛᱤ ᱤᱫᱤ ᱠᱟᱛᱮ ᱛᱮᱦᱮᱧᱟᱜ ᱴᱚᱯᱤᱠ ᱛᱟᱦᱮᱸ ᱠᱟᱱᱟ᱾ ᱥᱟᱶᱛᱟ ᱨᱮ ᱪᱮᱫ ᱞᱮᱠᱟ ᱟᱵᱚ ᱮᱡᱩᱠᱮᱥᱚᱱ ᱦᱚᱸ ᱰᱮᱵᱷᱞᱚᱯ ᱦᱩᱭ ᱟᱵᱚᱱᱟ, ᱟᱨ ᱫᱤᱠᱩ ᱥᱟᱶᱛᱟ ᱞᱮᱠᱟᱱᱟᱜ ᱡᱟᱦᱟᱸ ᱜᱮ ᱩᱱᱠᱩᱣᱟᱜ ᱞᱟᱦᱟᱱᱛᱤ ᱨᱮᱱᱟᱜ ᱡᱟᱦᱟᱸ ᱠᱟᱹᱢᱤ ᱠᱟᱱᱟ, ᱚᱱᱟ ᱠᱟᱹᱢᱤ ᱞᱟᱹᱜᱤᱫ ᱛᱮ ᱟᱵᱚᱣᱟᱜ ᱯᱷᱟᱭᱱᱮᱱᱥ ᱨᱤᱠᱣᱟᱨᱢᱮᱱᱴ ᱪᱮᱛᱟᱱ ᱨᱮ ᱜᱟᱯᱟᱞᱢᱟᱨᱟᱣ ᱛᱟᱦᱮᱸ ᱠᱟᱱᱟ᱾ ᱛᱚ ᱟᱵᱚ ᱱᱟᱦᱟᱜ ᱱᱚᱜᱼᱚᱭ ᱡᱟᱦᱟᱸ ᱵᱤᱡᱽᱱᱮᱥ ᱜᱮ ᱠᱟᱱᱟ ᱢᱮᱱ ᱥᱳᱨᱥ ᱚᱯᱷ ᱯᱷᱟᱭᱱᱮᱱᱥ ᱫᱚ ᱱᱚᱝᱠᱟᱱ ᱠᱟᱹᱢᱤ ᱫᱚ ᱫᱤᱠᱩ ᱥᱟᱶᱛᱟ ᱦᱟᱜ ᱫᱚ᱾ ᱟᱨ ᱱᱚᱝᱠᱟ ᱪᱟᱹᱠᱨᱤ ᱦᱚᱲᱟᱜ ᱰᱚᱱᱮᱥᱚᱱ ᱠᱟᱛᱮᱫ ᱥᱟᱶᱛᱟ ᱠᱟᱹᱢᱤ ᱞᱮᱠᱟᱱᱟᱜ ᱫᱚ ᱪᱮ ᱱᱚᱝᱠᱟᱱ ᱪᱟᱹᱥᱤ ᱦᱚᱲ ᱰᱚᱱᱮᱥᱚᱱ ᱠᱟᱛᱮᱫ ᱠᱟᱹᱢᱤ ᱞᱮᱠᱟᱱᱟᱜ ᱫᱚ ᱵᱟᱝ ᱧᱮᱞ ᱟᱠᱟᱱᱟ᱾ ᱮᱠᱮᱱ ᱢᱮᱱ ᱥᱳᱨᱥ ᱫᱚ ᱦᱩᱭᱩᱜ ᱠᱟᱱᱟ ᱵᱤᱡᱽᱱᱮᱥ ᱢᱮᱱ ᱠᱚᱣᱟᱜ ᱰᱚᱱᱮᱥᱚᱱ ᱯᱩᱭᱥᱟᱹ ᱜᱮ᱾ ᱛᱚ ᱚᱱᱮ ᱚᱱᱟ ᱠᱚ ᱤᱫᱤ ᱠᱟᱛᱮᱫ ᱜᱮ ᱱᱟᱦᱟᱜ ᱛᱮᱦᱮᱧ ᱫᱚ ᱜᱟᱞᱢᱟᱨᱟᱣ ᱛᱟᱦᱮᱸ ᱠᱟᱱᱟ᱾ ᱛᱚ ᱢᱩᱪᱟᱹᱫ ᱨᱮᱫᱚ ᱱᱚᱣᱟ ᱜᱮ, ᱛᱚ ᱡᱟᱦᱟᱸ ᱟᱹᱵᱤᱱᱟᱜ ᱱᱤᱛᱚᱜ ᱵᱤᱡᱽᱱᱮᱥ ᱱᱚᱣᱟ ᱮᱦᱚᱵ ᱟᱠᱟᱱᱟ ᱠᱳᱢᱯᱟᱱᱤ ᱢᱟᱫᱽᱫᱷᱚᱢ ᱛᱮ, ᱱᱚᱣᱟ ᱢᱟᱫᱽᱫᱷᱚᱢ ᱛᱮ ᱟᱵᱚᱣᱟᱜ ᱥᱟᱶᱛᱟ ᱠᱟᱹᱢᱤ ᱪᱮᱫ ᱪᱮᱫ ᱠᱚ ᱠᱟᱹᱢᱤ ᱞᱮᱠᱟᱱᱟᱜ ᱚᱱᱠᱟ ᱱᱟᱦᱟᱜ ᱠᱩᱠᱢᱩ ᱫᱚᱦᱚ ᱟᱠᱟᱱᱟ ᱪᱮ ᱱᱚᱣᱟ ᱨᱮᱱᱟᱜ ᱮᱢ ᱫᱚᱦᱚ ᱟᱠᱟᱱᱟ? ᱥᱟᱶᱛᱟ ᱠᱟᱹᱢᱤ ᱡᱟᱦᱟᱸ ᱞᱮᱠᱟᱱᱟᱜ ᱮᱡᱩᱠᱮᱥᱚᱱ ᱪᱮᱛᱟᱱ ᱨᱮ, ᱪᱮ ᱟᱨᱦᱚᱸ ᱮᱴᱟᱜᱟᱜ ᱟᱵᱚᱣᱟᱜ ᱡᱩᱢᱤᱫᱚᱜ ᱪᱮᱛᱟᱱ ᱨᱮ, ᱟᱵᱚᱣᱟᱜ ᱥᱟᱝᱵᱤᱫᱷᱟᱱᱤᱠ ᱦᱚᱠ ᱚᱫᱷᱤᱠᱟᱨ ᱧᱟᱢᱚᱜ ᱪᱮᱛᱟᱱ ᱨᱮ ᱡᱟᱦᱟᱸ ᱠᱟᱹᱢᱤ ᱠᱚ ᱛᱟᱵᱚ ᱢᱮᱱᱟᱜᱼᱟ, ᱥᱳᱥᱤᱭᱟᱞ ᱠᱟᱹᱢᱤ, ᱪᱮ ᱱᱟᱦᱟᱜ ᱵᱤᱱ ᱢᱮᱱᱟ ᱯᱚᱞᱤᱴᱤᱠᱟᱞ ᱯᱟᱣᱟᱨ ᱟᱯᱱᱟᱨ ᱞᱟᱹᱜᱤᱫ ᱦᱚᱸ, ᱪᱮ ᱱᱚᱣᱟ ᱵᱤᱡᱽᱱᱮᱥ ᱨᱮᱱᱟᱝ ᱥᱳᱨᱥ ᱛᱮ ᱪᱮ ᱤᱠᱳᱱᱚᱢᱤ ᱛᱮ ᱪᱮᱫ ᱞᱮᱠᱟᱱᱟᱜ ᱚᱱᱠᱟ ᱠᱩᱠᱢᱩ ᱢᱤᱫᱴᱤᱡ ᱴᱟᱨᱜᱮᱴ ᱪᱮ ᱮᱢ ᱠᱚ ᱫᱚᱦᱚ ᱟᱠᱟᱱᱟ? ᱠᱟᱹᱡ ᱱᱟᱥᱮ ᱠᱷᱟᱴᱚ ᱢᱟᱪᱷᱟᱛᱮ ᱚᱱᱟ ᱢᱮᱱ ᱧᱚᱜ ᱵᱤᱱ᱾ ᱦᱮᱸ, ᱱᱚᱣᱟ ᱠᱚ ᱥᱟᱱᱟᱢ ᱞᱮᱠᱟᱱᱟᱜ ᱡᱤᱱᱤᱥ ᱛᱮᱦᱮᱧ ᱡᱟᱦᱟᱸ ᱛᱤᱱᱟᱹᱜ ᱜᱮ ᱯᱨᱚᱵᱞᱮᱢ ᱢᱮᱱᱟᱜ ᱛᱟᱵᱚᱱᱟ ᱟᱵᱚᱣᱟᱜ ᱥᱚᱢᱟᱡᱽ ᱛᱟᱞᱟᱨᱮ, ᱪᱟᱦᱮ ᱟᱵᱤᱱᱟᱜ ᱥᱳᱥᱟᱞᱤ ᱯᱨᱚᱵᱞᱮᱢ ᱦᱩᱭ ᱢᱮᱱ ᱵᱤᱱ, ᱥᱳᱥᱟᱞᱤ ᱮᱢᱯᱟᱣᱟᱨᱢᱮᱱᱴ ᱢᱮᱱ ᱵᱤᱱ, ᱤᱠᱳᱱᱚᱢᱤᱠᱟᱞ ᱮᱢᱯᱟᱣᱟᱨᱢᱮᱱᱴ, ᱮᱡᱩᱠᱮᱥᱚᱱ ᱮᱢᱯᱟᱣᱟᱨᱢᱮᱱᱴ, ᱦᱮᱸ, ᱟᱨ ᱯᱚᱞᱤᱴᱤᱠᱟᱞ ᱮᱢᱯᱟᱣᱟᱨᱢᱮᱱᱴ, ᱡᱮᱛᱮ ᱞᱮᱠᱟᱱᱟᱜ ᱡᱤᱱᱤᱥ ᱢᱟ ᱱᱟᱦᱟᱜ ᱧᱮᱞ ᱵᱤᱱ, ᱪᱟᱹᱵᱤ ᱫᱚ ᱢᱟᱱᱮ ᱤᱠᱳᱱᱚᱢᱤᱠᱥ ᱨᱮᱜᱮ ᱢᱮᱱᱟᱜᱼᱟ᱾ ᱢᱮᱱ ᱟᱠᱚ, ᱡᱟᱦᱟᱸᱭ ᱦᱚᱲ ᱴᱷᱮᱱ ᱠᱟᱹᱣᱰᱤ ᱫᱟᱲᱮ ᱢᱮᱱᱟᱜᱼᱟ, ᱩᱱᱤ ᱦᱚᱲ ᱫᱚ ᱫᱩᱲᱩᱵ ᱫᱩᱲᱩᱵ ᱡᱮᱛᱮᱭᱟᱜ ᱮ ᱠᱟᱹᱢᱤ ᱦᱚᱪᱚᱭᱟ᱾ ᱛᱮᱦᱮᱧ ᱟᱹᱵᱤᱱ ᱢᱟᱨᱣᱟᱲᱤ ᱠᱚ ᱧᱮᱞ ᱠᱚᱵᱤᱱ, ᱩᱱᱤ ᱫᱚ ᱵᱟᱭ ᱟᱱᱫᱳᱞᱚᱱᱟ ᱛᱤᱥ ᱦᱚᱸ᱾ ᱞᱮᱠᱤᱱ ᱢᱟᱨᱣᱟᱲᱤ ᱞᱟᱹᱜᱤᱫ ᱠᱟᱹᱱᱩᱱ ᱱᱚᱝᱠᱟ ᱵᱮᱱᱟᱜ ᱠᱟᱱᱟ, ᱡᱮᱛᱮ ᱚᱛ ᱦᱟᱥᱟ ᱵᱤᱨ ᱵᱩᱨᱩ ᱩᱱᱤ ᱦᱟᱛᱟᱣᱮᱜᱼᱟᱭ ᱟᱨ ᱧᱟᱢᱮᱜᱼᱟᱭ, ᱥᱚᱨᱠᱟᱨ ᱚᱱᱠᱟ ᱱᱤᱛᱤ ᱵᱮᱱᱟᱣᱮᱜᱼᱟᱭ᱾ ᱟᱫᱚ ᱟᱵᱚ ᱢᱮᱱᱮᱜᱼᱟ ᱞᱤᱧ, ᱴᱟᱨᱜᱮᱴ ᱠᱟᱛᱮᱫ 5 ᱥᱟᱞ ᱛᱮ ᱟᱵᱚ ᱱᱚᱣᱟ ᱠᱟᱹᱢᱤ ᱨᱮᱱᱟᱜ ᱴᱟᱨᱜᱮᱴ ᱫᱚᱦᱚᱜ ᱠᱟᱱᱟ ᱡᱮ ᱟᱵᱚ ᱮᱡᱩᱠᱮᱥᱚᱱ ᱪᱷᱮᱛᱨᱚ ᱨᱮ ᱡᱩᱫᱤᱭᱳ ᱠᱤᱪᱷᱩ ᱜᱟᱱ ᱤᱱᱥᱴᱤᱴᱤᱭᱩᱴ ᱪᱟᱦᱮ ᱠᱤᱪᱷᱩ ᱜᱟᱱ ᱚᱨᱜᱟᱱᱟᱭᱡᱮᱥᱚᱱ ᱡᱩᱫᱤ CBSE board, ICSE board ᱭᱟ ᱡᱟᱦᱟᱸ ᱜᱮ ᱱᱟᱦᱟᱜ ᱥᱴᱮᱴ ᱵᱳᱨᱰ, ᱥᱴᱮᱴ ᱢᱟ ᱜᱚᱵᱷᱚᱨᱱᱢᱮᱱᱴ ᱟᱜ ᱠᱟᱱᱟ, ICSE ᱭᱟ CBSE board ᱡᱩᱫᱤ ᱟᱡ ᱫᱤᱞᱞᱤ ᱟᱨ ᱟᱞᱟᱦᱟᱵᱟᱫ ᱱᱚᱣᱟ ᱟᱡ ᱮ ᱚᱨᱜᱟᱱᱟᱭᱤᱡᱽ ᱫᱟᱲᱮᱭᱟᱜᱼᱟ, ᱠᱚᱱᱰᱟᱠᱴ ᱫᱟᱲᱮᱭᱟᱜᱼᱟ, ᱛᱚ ᱟᱵᱚ ᱟᱹᱫᱤᱢ ᱠᱚ ᱪᱮᱫ ᱱᱚᱝᱠᱟᱱᱟᱜ ᱵᱳᱨᱰ ᱢᱤᱫᱴᱤᱡ ᱵᱟᱵᱚᱱ ᱵᱮᱱᱟᱣ ᱫᱟᱲᱮᱭᱟᱜᱼᱟ? ᱟᱵᱚ ᱠᱚᱞᱮᱡᱽ ᱵᱟᱵᱚᱱ ᱪᱟᱞᱟᱣ ᱫᱟᱲᱮᱭᱟᱜᱼᱟ? ᱟᱵᱚᱣᱟᱜ ᱡᱟᱦᱟᱸᱭ ᱢᱤᱫᱴᱤᱡ ᱤᱧᱡᱤᱱᱤᱭᱟᱨ ᱠᱚᱞᱮᱡᱽ ᱭᱟ ᱢᱮᱰᱤᱠᱮᱞ ᱠᱚᱞᱮᱡᱽ ᱵᱟᱵᱚᱱ ᱠᱷᱩᱞᱟᱹᱣ ᱫᱟᱲᱮᱭᱟᱜᱼᱟ? ᱡᱩᱫᱤ ᱟᱵᱚ ᱥᱟᱱᱟᱢ ᱠᱚ ᱱᱚᱣᱟ ᱵᱚᱱ ᱩᱭᱦᱟᱹᱨ ᱢᱤᱫᱟ, ᱟᱹᱞᱤᱧ ᱢᱟ ᱱᱩᱠᱩ ᱥᱟᱱᱛᱟᱞ ᱤᱧᱡᱤᱱᱤᱭᱟᱨ ᱮᱥᱳᱥᱤᱭᱮᱥᱚᱱ ᱠᱚ ᱢᱤᱫ ᱫᱷᱟᱣ ᱞᱤᱧ ᱠᱩᱠᱞᱤ ᱫᱚᱦᱚ ᱠᱮᱜᱼᱟ ᱡᱮ ᱟᱯᱮ ᱡᱮ ᱵᱟᱨᱥᱤᱧ ᱨᱮ 60 ᱞᱟᱠᱷ ᱴᱟᱠᱟ ᱯᱮ ᱡᱚᱢ ᱧᱩ ᱜᱤᱰᱤ ᱠᱟᱜ ᱠᱟᱱᱟ, ᱱᱚᱣᱟ ᱪᱮᱫ ᱯᱮ ᱫᱮᱠᱷᱟᱣ ᱠᱮᱜᱼᱟ? ᱱᱚᱣᱟ 60 ᱞᱟᱠᱷ ᱴᱟᱠᱟ ᱡᱩᱫᱤ ᱟᱯᱮ 5 ᱥᱮᱨᱢᱟ ᱜᱟᱱ ᱫᱚᱦᱚ ᱞᱮᱠᱷᱟᱱ, ᱢᱟᱱᱮ 3 ᱠᱳᱴᱤ ᱴᱟᱠᱟ ᱦᱩᱭᱩᱜᱼᱟ, 3 ᱠᱳᱴᱤ ᱴᱟᱠᱟ ᱦᱩᱭᱩᱜᱼᱟ᱾ ᱞᱮᱠᱤᱱ ᱟᱯᱮ ᱧᱩ ᱛᱮᱯᱮ ᱪᱟᱵᱟ ᱠᱟᱜ ᱱᱟ, ᱮᱥ ᱢᱚᱡᱽ ᱠᱮᱜᱼᱟ ᱯᱮ, ᱯᱞᱮᱱ ᱛᱮᱯᱮ ᱦᱮᱡ ᱥᱮᱱ ᱮᱱᱟ, ᱢᱟᱱᱮ ᱢᱤᱫᱴᱤᱡ ᱯᱚᱨᱤᱵᱟᱨ ᱢᱟᱱᱮ ᱯᱩᱱ ᱦᱚᱲ, ᱢᱟᱱᱮ ᱢᱚᱴᱟᱢᱩᱴᱤ 1 ᱠᱟᱨᱳᱲ ᱠᱷᱚᱱ 1.5 ᱠᱟᱨᱳᱲ ᱵᱟᱨᱥᱤᱧ ᱨᱮᱯᱮ ᱪᱟᱵᱟ ᱠᱮᱜᱼᱟ᱾ ᱤᱱᱟᱹᱠᱷᱟᱱ ᱥᱚᱢᱟᱡᱽ ᱨᱮ ᱛᱮᱦᱮᱧ ᱪᱮᱫ ᱱᱟᱦᱟᱜ ᱫᱤᱥᱟᱹ ᱯᱮ ᱮᱢᱮᱜᱼᱟ? ᱟᱫᱚ ᱟᱵᱚ ᱥᱚᱢᱟᱡᱽ ᱫᱚ ᱛᱤᱥ ᱦᱚᱸ ᱵᱟᱵᱚᱱ ᱩᱭᱦᱟᱹᱨ ᱞᱮᱜᱼᱟ ᱡᱮ ᱥᱚᱢᱟᱡᱽ ᱨᱮ ᱟᱵᱚᱣᱟᱜ ᱦᱚᱸ ᱢᱤᱫᱴᱤᱡ ᱵᱳᱨᱰ ᱦᱩᱭᱩᱜ ᱫᱚᱨᱠᱟᱨ, ᱥᱚᱢᱟᱡᱽ ᱨᱮ ᱟᱵᱚ ᱢᱤᱫᱴᱤᱡ ᱥᱚᱢᱟᱡᱽ ᱞᱟᱦᱟᱜ ᱞᱟᱹᱜᱤᱫ ᱠᱮᱴᱮᱡ ᱫᱚᱨᱠᱟᱨ, ᱯᱤᱸᱰᱟᱹ ᱫᱩᱯᱲᱩᱵ ᱨᱮ ᱪᱟᱨᱪᱟ ᱫᱚᱨᱠᱟᱨ᱾ ᱟᱫᱚ ᱟᱵᱚᱨᱮᱱ ᱦᱚᱲ ᱫᱚ ᱚᱞ ᱯᱟᱲᱦᱟᱣ ᱠᱟᱛᱮ ᱥᱚᱢᱟᱡᱽ ᱨᱮ ᱵᱟᱝ ᱠᱚ ᱫᱩᱲᱩᱵ ᱠᱟᱱᱟ, ᱤᱱᱟᱹᱠᱷᱟᱱ ᱟᱵᱚᱣᱟᱜ ᱟᱹᱰᱤᱜᱟᱱ ᱡᱤᱱᱤᱥ ᱢᱟᱞᱚᱴᱚᱜ ᱠᱟᱱᱟ᱾ ᱚᱱᱟᱛᱮ ᱟᱹᱞᱤᱧ ᱞᱤᱧ ᱢᱮᱱᱟ, ᱟᱹᱛᱩ ᱫᱤᱥᱚᱢ ᱦᱚᱸ ᱟᱞᱚᱵᱚᱱ ᱦᱤᱲᱤᱧ ᱢᱟ, ᱟᱵᱚᱣᱟᱜ ᱨᱟᱭᱨᱤᱛ ᱞᱟᱭᱼᱞᱟᱠᱪᱟᱨ ᱦᱚᱸ ᱟᱞᱚᱵᱚᱱ ᱦᱤᱲᱤᱧ ᱢᱟ, ᱚᱱᱟ ᱦᱚᱸᱵᱚᱱ ᱞᱟᱹᱭ ᱥᱚᱡᱷᱮᱭᱟᱠᱚᱣᱟ᱾ ᱟᱫᱚ ᱱᱚᱣᱟ ᱫᱚ ᱴᱟᱨᱜᱮᱴ ᱫᱚᱦᱚ ᱠᱟᱛᱮᱫ ᱟᱨ ᱚᱱᱟ ᱠᱟᱹᱢᱤᱭᱟᱹ ᱦᱩᱭᱩᱜᱼᱟ᱾ ᱤᱱᱟᱹᱠᱷᱟᱱ ᱟᱹᱞᱤᱧᱟᱜ ᱯᱟᱹᱛᱭᱟᱹᱣ ᱢᱮᱱᱟᱜᱼᱟ, ᱟᱹᱰᱤ ᱞᱚᱜᱚᱱ, ᱢᱟᱱᱮ 5 ᱥᱟᱞ ᱛᱮ ᱟᱵᱚ ᱵᱚᱱ ᱧᱮᱞ ᱧᱟᱢᱟ ᱯᱩᱨᱟᱹ ᱵᱷᱟᱨᱚᱛ ᱨᱮ᱾ ᱴᱟᱨᱜᱮᱴ ᱠᱟᱛᱮ ᱡᱚᱛᱚᱣᱟᱜ ᱥᱟᱠᱥᱮᱥᱚᱜᱼᱟ ᱟᱨ ᱚᱱᱟᱛᱮ ᱤᱠᱳᱱᱚᱢᱤᱠ ᱨᱮᱜᱮ ᱟᱹᱪᱩᱨ ᱵᱤᱦᱩᱨ ᱠᱟᱛᱮ ᱚᱸᱰᱮ ᱜᱮ ᱟᱴᱠᱟᱜ ᱠᱟᱱᱟ᱾ ᱤᱠᱳᱱᱚᱢᱤᱠ ᱥᱟᱣᱩᱱᱰ ᱵᱟᱹᱱᱩᱜ ᱛᱟᱵᱚᱱᱟ, ᱚᱱᱟᱛᱮ ᱟᱵᱚ ᱯᱨᱚᱵᱞᱮᱢ ᱦᱩᱭᱩᱜ ᱠᱟᱱᱟ᱾ ᱟᱫᱚ ᱚᱱᱟᱛᱮ ᱪೌᱛᱟᱨᱯᱷᱟ ᱣᱟᱨᱠ ᱪᱟᱞᱟᱜ ᱠᱟᱱᱟ, ᱤᱠᱳᱱᱚᱢᱤᱠ ᱥᱟᱣᱩᱱᱰ ᱦᱚᱸ, ᱥᱳᱥᱟᱞ ᱥᱟᱣᱩᱱᱰ ᱦᱚᱸ, ᱯᱚᱞᱤᱴᱤᱠᱟᱞ ᱦᱚᱸ ᱟᱨ ᱮᱡᱩᱠᱮᱥᱚᱱ ᱦᱚᱸ᱾ ᱱᱚᱝᱠᱟ ᱱᱟᱜ ᱵᱚᱱ ᱠᱟᱹᱢᱤᱭᱮᱫᱟ ᱟᱨ ᱠᱟᱹᱢᱤ ᱦᱩᱭᱩᱜᱼᱟ ᱱᱚᱝᱠᱟ᱾ ठीक है, थोड़ा देर के बाद आपसे बात कर रहे हैं, ठीक है? रिंग कॉल कर रहे हैं। ᱟᱫᱚ ᱟᱯᱮ ᱛᱟᱵᱚᱱ ᱢᱟᱥᱮ ᱩᱲᱤᱥᱥᱟ ᱯᱟᱥᱴᱟ ᱥᱮᱫ ᱠᱷᱚᱱ ᱟᱯᱮ ᱥᱟᱶ ᱢᱟᱱᱟ ᱵᱟᱝ ᱧᱟᱯᱟᱢ ᱦᱩᱭ ᱟᱠᱟᱱᱟ, ᱯᱨᱚᱛᱷᱚᱢ ᱵᱟᱨ ᱱᱚᱜᱼᱚᱭ ᱮᱱᱟᱝ ᱜᱩᱜᱚᱞ ᱢᱤᱴ ᱨᱮᱜᱮ᱾ ᱟᱫᱚ ᱟᱯᱮ ᱚᱱᱛᱮ ᱪᱮᱫ ᱞᱮᱠᱟ ᱵᱚᱱ ᱯᱞᱟᱱᱮᱜᱼᱟ? ᱢᱟ, ᱢᱤᱫ ᱫᱷᱟᱣ ᱧᱟᱯᱟᱢ ᱠᱟᱛᱮᱱ ᱠᱟᱹᱡ ᱱᱚᱝᱠᱟ ᱟᱢᱱᱮ ᱥᱟᱢᱱᱮ ᱰᱤᱥᱠᱟᱥ ᱞᱮᱠᱷᱟᱱ ᱟᱨᱚ ᱵᱮᱦᱛᱟᱨ ᱠᱤᱪᱷᱩ ᱜᱟᱱ ᱴᱷᱤᱠ ᱜᱮᱭᱟ, ᱚᱰᱚᱠᱚᱜᱼᱟ ᱦᱚᱨ ᱰᱟᱦᱟᱨ᱾ ᱟᱹᱰᱤ ᱫᱤᱱ ᱠᱷᱚᱡ ᱟᱹᱵᱤᱱ ᱥᱟᱞᱟᱜ ᱧᱟᱯᱟᱢ ᱨᱮᱱᱟᱜ ᱫᱚ ᱢᱮᱱᱟᱜ ᱜᱮᱭᱟ, ᱛᱚ ᱟᱹᱵᱤᱱᱟᱜ ᱱᱚᱣᱟ ᱤᱫᱤ ᱠᱟᱛᱮ ᱦᱚᱸ ᱱᱟᱜ ᱢᱤᱫ ᱫᱤᱱ ᱵᱚᱱ ᱜᱟᱞᱢᱟᱨᱟᱣᱟ᱾ ᱱᱚᱣᱟ ᱟᱠᱷᱲᱟ ᱨᱮᱦᱚᱸ ᱵᱚᱱ ᱜᱟᱞᱢᱟᱨᱟᱣ ᱜᱮᱭᱟ᱾ ᱛᱚ ᱠᱚᱱᱴᱟᱠᱴ ᱱᱚᱢᱵᱚᱨ ᱠᱟᱹᱡ ᱛᱮᱦᱮᱧ ᱞᱟᱹᱭ ᱧᱚᱜ ᱵᱤᱱ, ᱟᱹᱞᱤᱧ ᱦᱚᱸᱞᱤᱧ ᱫᱚᱦᱚ ᱧᱚᱜᱟ᱾ ᱛᱟᱭᱚᱢ ᱛᱮ ᱟᱨᱦᱚᱸ ᱠᱞᱳᱡᱽᱞᱤ ᱟᱵᱚ ᱯᱷᱤᱡᱤᱠᱟᱞᱤ ᱦᱚᱸ ᱫᱩᱲᱩᱵ ᱠᱟᱛᱮ ᱵᱚᱱ ᱜᱟᱞᱢᱟᱨᱟᱣᱟ᱾ ᱟᱨ ᱱᱚᱰᱮ ᱟᱞᱮ ᱦᱚᱸ ᱡᱟᱦᱟᱸ ᱞᱮ ᱠᱩᱨᱩᱢᱩᱴᱩ ᱟᱠᱟᱫᱼᱟ, ᱡᱩᱢᱤᱫ ᱮᱱᱴᱟᱨᱯᱨᱟᱭᱤᱡᱽ ᱞᱤᱢᱤᱴᱮᱰ ᱞᱟᱭᱵᱤᱞᱤᱴᱤ ᱯᱟᱨᱴᱱᱟᱨᱥᱤᱯ ᱠᱳᱢᱯᱟᱱᱤ ᱵᱮᱱᱟᱣ ᱠᱟᱛᱮᱫ ᱟᱵᱚ ᱱᱚᱝᱠᱟᱱᱟᱜ ᱜᱮ ᱵᱤᱡᱽᱱᱮᱥ ᱮᱠᱴᱤᱵᱷᱤᱴᱤ ᱟᱵᱚ ᱥᱟᱶᱛᱟ ᱨᱮ ᱡᱩᱢᱤᱫ ᱠᱟᱛᱮᱫ ᱠᱚᱨᱟᱣ ᱨᱮᱱᱟᱜ, ᱢᱟᱱᱮ ᱯᱟᱨᱴᱱᱟᱨᱥᱤᱯ ᱢᱚᱰᱮᱞ ᱛᱮ, LLP model ᱛᱮ᱾ ᱛᱚ ᱱᱚᱣᱟ ᱦᱚᱸ ᱟᱞᱮ ᱞᱮ ᱮᱦᱚᱵ ᱟᱠᱟᱫᱼᱟ ᱟᱨ ᱪᱷᱩᱴᱟᱹᱣ ᱟᱠᱟᱱᱟᱞᱮ᱾ ᱛᱚ ᱟᱵᱚ ᱞᱮᱠᱟᱱ ᱩᱭᱦᱟᱹᱨ ᱦᱚᱲ ᱵᱚᱱ ᱡᱩᱢᱤᱫ ᱞᱮᱱ ᱠᱷᱟᱡ ᱫᱚ ᱟᱵᱚ ᱟᱹᱰᱤ ᱞᱚᱜᱚᱱ ᱵᱚᱱ ᱞᱟᱦᱟᱜᱼᱟ ᱢᱮᱱᱛᱮ ᱯᱟᱹᱛᱭᱟᱹᱣ ᱢᱮᱱᱟᱜᱼᱟ᱾ ᱛᱚ ᱚᱱᱟ ᱞᱟᱹᱜᱤᱫ ᱛᱮ ᱟᱹᱵᱤᱱᱟᱜ ᱱᱚᱢᱵᱚᱨ, ᱠᱚᱱᱴᱟᱠᱴ ᱱᱚᱢᱵᱚᱨ ᱛᱮᱦᱮᱧ ᱫᱚ ᱞᱟᱹᱭ ᱵᱤᱱ᱾ ᱟᱨᱦᱚᱸ ᱢᱤᱫ ᱫᱤᱱ ᱟᱹᱵᱤᱱ ᱥᱟᱞᱟᱜ ᱦᱚᱸ ᱱᱚᱝᱠᱟ ᱜᱮ ᱜᱟᱯᱟᱞᱢᱟᱨᱟᱣ ᱦᱩᱭᱩᱜᱼᱟ᱾ ᱟᱨᱦᱚᱸ ᱱᱟᱦᱟᱜ ᱵᱚᱱ ᱤᱭᱟᱹ, ᱟᱹᱵᱤᱱ ᱮᱱᱠᱷᱟᱡ ᱫᱚ ᱢᱟᱥᱮ ᱱᱚᱢᱵᱚᱨ ᱞᱟᱹᱭ ᱵᱤᱱ᱾ ᱟᱨ ᱱᱤᱛᱚᱜ ᱦᱮᱸ, ᱢᱟ ᱚᱞ ᱵᱤᱱ ᱢᱟ᱾ ᱦᱮᱸ᱾ ᱢᱟ, ᱢᱟ᱾ ᱦᱮᱸ, ᱢᱟ ᱚᱞ ᱵᱤᱱ, 7480᱾ 7480᱾ 85 85 3060. 3060᱾ ᱟᱪᱪᱷᱟ, ᱴᱷᱤᱠ ᱜᱮᱭᱟ᱾ ᱦᱮᱸ᱾ ᱟᱹᱰᱤ ᱱᱟᱯᱟᱭ, ᱟᱹᱰᱤ ᱥᱟᱨᱦᱟᱣ᱾ ᱟᱪᱪᱷᱟ, ᱛᱮᱦᱮᱧ ᱫᱚ ᱱᱟᱦᱟᱜ ᱛᱚᱵᱮ 10 ᱢᱤᱱᱤᱴ ᱜᱟᱱ ᱦᱤᱥᱟᱹᱵ ᱨᱮᱫᱚ ᱵᱚᱱ ᱡᱟᱹᱥᱛᱤᱭᱮᱱ ᱞᱮᱠᱟ ᱯᱟᱞᱮᱫ ᱵᱩᱡᱷᱟᱹᱣ ᱮᱱᱟ, ᱴᱟᱭᱤᱢ ᱦᱤᱥᱟᱹᱵ ᱛᱮᱫᱚ, ᱥᱤᱰᱩᱞ ᱴᱟᱭᱤᱢ ᱦᱤᱥᱟᱹᱵ ᱛᱮᱫᱚ᱾ ᱟᱫᱚ ᱢᱟᱥᱮ ᱟᱨ ᱚᱠᱚᱭ ᱠᱚ ᱛᱟᱵᱚ ᱢᱮᱱᱟᱜ ᱠᱚ ᱠᱷᱟᱡ ᱫᱚ ᱟᱵᱚ ᱛᱮᱦᱮᱧᱟᱜ ᱥᱟᱛᱟᱢ ᱪᱮᱛᱟᱱ ᱨᱮ ᱡᱩᱫᱤ ᱡᱟᱦᱟᱱᱟᱜ ᱜᱮ ᱨᱚᱲ ᱨᱮᱱᱟᱜ ᱠᱟᱛᱷᱟ᱾ ᱱᱚᱝᱠᱟᱭᱮᱱᱟ, ᱟᱹᱰᱤ ᱢᱚᱡᱽ ᱜᱮ, ᱟᱫᱚ 10 ᱢᱤᱱᱤᱴ ᱫᱚ ᱚᱱᱠᱟ ᱯᱟᱨᱚᱢᱚᱜ ᱜᱮᱭᱟ, ᱱᱚᱣᱟ ᱟᱨᱚ ᱚᱱᱟ ᱡᱚᱠᱷᱚᱱ ᱰᱤᱥᱠᱟᱥ ᱤᱭᱟᱹ ᱪᱟᱞᱟᱜ ᱠᱷᱟᱱ ᱫᱚ᱾ ᱟᱫᱚ ᱟᱵᱚ ᱡᱮᱢᱚᱱ 8 ᱵᱟᱡᱟ, ᱟᱵᱚᱣᱟᱜ ᱢᱤᱫᱴᱤᱡ 8 ᱵᱟᱡᱟ ᱠᱷᱚᱱ ᱪᱟᱞᱟᱜᱼᱟ ᱜᱩᱜᱚᱞ ᱢᱤᱴ ᱰᱮᱞᱤ ᱜᱮ᱾ ᱟᱪᱪᱷᱟ᱾ ᱚᱱᱟ, ᱦᱳᱭ, ᱟᱨᱛᱷᱤᱠ ᱣᱮᱵᱤᱱᱟᱨ ᱪᱟᱞᱟᱜᱼᱟ᱾ ᱟᱫᱚ ᱚᱱᱟ ᱨᱮᱦᱚᱸ ᱢᱤᱫᱴᱤᱡ ᱥᱤᱞᱮᱠᱴᱮᱰ ᱠᱤᱪᱷᱩ ᱜᱟᱱ ᱤᱭᱟᱹ ᱥᱚᱢᱚᱭ ᱟᱯᱮ ᱦᱚᱸ ᱚᱱᱟᱨᱮ ᱟᱸᱡᱚᱢ ᱛᱟᱞᱟᱭ, ᱟᱸᱡᱚᱢ ᱧᱚᱜ ᱯᱮ ᱛᱟᱵᱚᱱ᱾ ᱵᱟᱝ, ᱴᱷᱤᱠ ᱜᱮᱭᱟ, ᱟᱹᱞᱤᱧ ᱱᱟᱦᱟᱜ ᱚᱱᱟ ᱡᱮ ᱪᱮᱫ ᱞᱮᱠᱟ ᱟᱹᱵᱤᱱ ᱥᱟᱶ ᱞᱤᱧ ᱠᱟᱱᱮᱠᱴᱚᱜᱼᱟ ᱱᱟᱦᱟᱜ᱾ ᱟᱹᱞᱤᱧ ᱱᱤᱛᱚᱜ ᱫᱷᱟᱹᱨᱤᱡ ᱛᱮ ᱱᱚᱝᱠᱟᱱ ᱯᱞᱟᱴᱯᱷᱚᱨᱢ ᱵᱟᱝ ᱧᱟᱢ ᱟᱠᱟᱱ ᱛᱮ ᱟᱹᱞᱤᱧ ᱱᱤᱛᱚᱜ ᱢᱟᱱᱮ ᱱᱚᱜᱼᱚᱭ ᱱᱟᱦᱟᱜ ᱟᱹᱰᱤ ᱠᱚᱥᱴᱚ ᱛᱮ ᱴᱟᱭᱤᱢ ᱚᱰᱚᱠ ᱠᱟᱛᱮ ᱱᱚᱝᱠᱟᱱ ᱯᱞᱟᱴᱯᱷᱚᱨᱢ ᱢᱤᱫᱴᱤᱡ ᱵᱮᱱᱟᱣ, ᱢᱟᱱᱮ ᱱᱟᱦᱟᱜ ᱞᱤᱧ ᱱᱚᱜᱼᱚᱭ ᱪᱟᱹᱞᱩᱜ ᱠᱟᱱᱟ᱾ ᱛᱚ ᱱᱚᱝᱠᱟᱱ ᱯᱞᱟᱴᱯᱷᱚᱨᱢ ᱟᱵᱚ ᱴᱷᱮᱱ ᱧᱟᱢᱚᱜ ᱠᱟᱱᱟ, ᱚᱱᱟ ᱫᱚ ᱱᱤᱥᱪᱚᱭ ᱟᱨᱦᱚᱸ ᱭᱩᱛᱷ ᱠᱚᱵᱚᱱ ᱢᱳᱴᱤᱵᱷᱮᱴ ᱠᱚᱣᱟ, ᱚᱱᱟ ᱨᱮᱵᱚᱱ ᱥᱮᱞᱮᱫ ᱠᱚᱣᱟ, ᱴᱷᱤᱠᱟ? ᱵᱤᱞᱠᱩᱞ, ᱵᱤᱞᱠᱩᱞ, ᱵᱤᱞᱠᱩᱞ᱾ ᱚᱱᱟ ᱞᱟᱹᱜᱤᱫ ᱟᱹᱞᱤᱧ ᱠᱚᱱᱴᱟᱠᱴ ᱱᱚᱢᱵᱚᱨ ᱞᱤᱧ ᱤᱫᱤ ᱠᱮᱭᱟ ᱱᱟᱦᱟᱜ, ᱟᱹᱞᱤᱧ ᱜᱨᱩᱯ ᱨᱮᱦᱚᱸ ᱞᱤᱧ ᱥᱮᱭᱟᱨᱟ ᱱᱟᱦᱟᱜ, ᱟᱹᱵᱤᱱ ᱴᱷᱮᱱ ᱠᱷᱚᱱ ᱟᱨᱦᱚᱸ ᱠᱚᱱᱴᱟᱠᱴ ᱤᱭᱟᱹ ᱠᱟᱛᱮ᱾ ᱟᱫᱚ ᱛᱮᱦᱮᱧᱟᱜ, ᱢᱟᱥᱮ ᱛᱟᱵᱚ ᱟᱨᱦᱚᱸ ᱚᱠᱚᱭ ᱠᱚ ᱡᱩᱫᱤ ᱱᱤᱛᱚᱜ ᱛᱮᱦᱮᱧᱟᱜ ᱥᱟᱛᱟᱢ ᱪᱮᱛᱟᱱ ᱨᱮ ᱡᱩᱫᱤ ᱨᱚᱲ ᱨᱮᱱᱟᱜ ᱛᱟᱵᱚ ᱢᱮᱱᱟᱜ ᱠᱷᱟᱱ ᱫᱚ, ᱢᱟ ᱠᱤᱪᱷᱤ ᱜᱟᱱ ᱵᱚᱱ ᱨᱚᱲ ᱫᱟᱲᱮᱭᱟᱜᱼᱟ᱾ ᱟᱨ ᱵᱟᱠᱷᱟᱡ ᱫᱚ ᱛᱮᱦᱮᱧᱟᱜ ᱫᱚ ᱱᱟᱦᱟᱜ ᱜᱟᱞᱚᱪ ᱟᱠᱷᱲᱟ ᱫᱚᱵᱚᱱ ᱛᱷᱩᱠᱩᱢᱟ᱾ ᱢᱟᱥᱮ ᱚᱠᱚᱭ ᱠᱚ, ᱟᱹᱫᱤᱢ ᱠᱷᱮᱨᱣᱟᱲ ᱪᱮ ᱜᱳᱵᱤᱱ, ᱢᱟᱥᱮ ᱮᱱᱟᱝ ᱠᱷᱚᱡ ᱟᱹᱵᱤᱱ ᱵᱤᱱ ᱟᱸᱡᱚᱢ ᱠᱮᱭᱟ ᱛᱟᱵᱚ᱾ ᱟᱪᱪᱷᱟ, ᱴᱷᱤᱠ ᱜᱮᱭᱟ, ᱯᱟᱞᱮᱫ ᱵᱟᱝ ᱦᱤᱡᱩᱜ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ ᱛᱚ᱾ ᱦᱮᱸ᱾ ᱟᱪᱪᱷᱟ, ᱛᱚᱵᱮ ᱟᱹᱞᱤᱧ ᱱᱟᱦᱟᱜ ᱨᱚᱛᱤᱠᱟᱱᱛᱚ ᱢᱟᱹᱡᱷᱤ, ᱢᱤᱫ ᱫᱷᱟᱣ ᱢᱟᱞᱤᱧ ᱢᱮᱱ ᱵᱟᱲᱟ ᱠᱮᱜᱼᱟ ᱠᱚᱢ ᱵᱮᱥᱤ, ᱟᱫᱚ ᱟᱨ ᱢᱩᱪᱟᱹᱫ ᱢᱩᱪᱟᱹᱫ ᱱᱤᱛᱚᱜ ᱢᱤᱫ ᱫᱷᱟᱣ ᱟᱹᱞᱤᱧᱟᱜ ᱢᱚᱱᱮ ᱨᱮᱱᱟᱜ ᱠᱟᱛᱷᱟ ᱞᱤᱧ ᱨᱚᱲ ᱧᱚᱜᱟ᱾ ᱟᱫᱚ ᱟᱵᱚ ᱱᱩᱠᱤᱱ ᱡᱟᱦᱟᱸ ᱯᱟᱨᱜᱟᱱᱟ ᱵᱟᱵᱟ ᱛᱟᱹᱠᱤᱱ ᱢᱮᱱᱟᱜ ᱠᱤᱱᱟ, ᱩᱱᱠᱤᱱ ᱜᱮ ᱥᱟᱨᱦᱟᱣ ᱟᱨ ᱪᱮᱫ ᱠᱚ ᱢᱮᱱᱟ, ᱵᱷᱟᱨ ᱵᱷᱟᱹᱨᱭᱟᱹ ᱫᱚᱞᱤᱧ ᱵᱩᱡᱷᱟᱹᱣᱟ᱾ ᱱᱤᱛᱚᱜᱟᱜ ᱥᱚᱢᱟᱡᱽ ᱨᱮᱫᱚ ᱩᱱᱠᱤᱱ ᱦᱚᱸ ᱥᱚᱢᱟᱡᱽ ᱨᱮᱱ ᱢᱤᱫᱴᱟᱝ ᱠᱷᱩᱱᱴᱤ ᱠᱟᱱ ᱛᱟᱵᱚᱱᱟᱠᱤᱱ, ᱟᱨ ᱩᱱᱠᱤᱱᱟᱜ ᱜᱚᱲᱚ ᱥᱚᱦᱚᱫ ᱧᱟᱢᱚᱜ ᱠᱷᱟᱱ ᱫᱚ ᱟᱨᱦᱚᱸ ᱟᱞᱜᱟᱛᱮ, ᱨᱟᱣᱟᱞ ᱛᱮ ᱟᱨ ᱞᱚᱜᱚᱱ ᱛᱮᱜᱮ ᱠᱟᱹᱢᱤ ᱵᱚᱱ ᱜᱟᱱ ᱤᱫᱤ ᱞᱮᱠᱟᱞᱤᱧ ᱵᱩᱡᱷᱟᱹᱣᱮᱫ᱾ ᱟᱫᱚ ᱱᱚᱣᱟ ᱟᱸᱥ ᱞᱤᱧ ᱫᱚᱦᱚᱭᱮᱫᱼᱟ, ᱡᱮᱢᱚᱱ ᱠᱤ ᱱᱤᱛᱚᱜ ᱟᱵᱚ ᱱᱟᱦᱟᱜ ᱠᱮᱯᱤᱴᱟᱞ ᱤᱱᱵᱷᱮᱥᱴᱢᱮᱱᱴ ᱡᱟᱦᱟᱸ ᱵᱚᱱ ᱢᱮᱛᱟᱜ ᱠᱟᱱᱟ ᱟᱵᱚ ᱡᱩᱢᱤᱫ ᱯᱟᱦᱴᱟ ᱠᱷᱚᱱᱟᱜ ᱡᱟᱦᱟᱸ ᱵᱚᱱ ᱪᱟᱹᱞᱩ ᱟᱠᱟᱫᱼᱟ᱾ ᱟᱫᱚ ᱟᱹᱞᱤᱧ ᱞᱤᱧ ᱟᱥᱚᱜᱼᱟ ᱠᱚᱢ ᱥᱮ ᱠᱚᱢ ᱯᱟᱨᱜᱟᱱᱟ ᱵᱟᱵᱟ ᱡᱩᱫᱤ ᱦᱩᱱᱟᱹᱝ ᱠᱤᱱ ᱱᱚᱝᱠᱟᱱᱟᱜ ᱛᱟᱠ ᱠᱤᱱ, ᱟᱠᱚ ᱢᱟ ᱥᱮᱬᱟ ᱥᱮᱬᱟ ᱯᱨᱳᱜᱨᱟᱢ ᱦᱚᱸᱠᱚ ᱠᱚᱨᱟᱣᱮᱫᱼᱟ, ᱟᱫᱚ ᱚᱱᱟ ᱠᱚᱨᱮ ᱦᱚᱸ ᱟᱵᱚ ᱦᱚᱸ ᱚᱱᱠᱟᱱᱟᱜ ᱯᱨᱳᱜᱨᱟᱢ ᱠᱚᱨᱮ ᱚᱱᱠᱟ ᱠᱚ ᱯᱨᱳᱜᱨᱟᱢ ᱵᱟᱲᱟᱭ ᱠᱷᱟᱱ ᱠᱟᱹᱴᱤᱡ ᱢᱟᱭᱠᱨᱳ ᱞᱮᱵᱮᱞ ᱨᱮ, ᱡᱮᱢᱛᱤ ᱠᱤ ᱟᱹᱛᱩ ᱨᱮ ᱵᱟᱠᱷᱟᱱ ᱫᱚ ᱠᱤᱪᱷᱩ ᱜᱟᱱ ᱯᱟᱨᱜᱟᱱᱟ ᱠᱚ ᱤᱫᱤ ᱠᱟᱛᱮᱱ ᱠᱚ, ᱟᱨ ᱵᱟᱠᱷᱟᱱ ᱦᱳᱭ ᱢᱟᱱᱮ ᱯᱤᱲ ᱨᱤᱱ ᱯᱟᱨᱜᱟᱱᱟ ᱠᱚ ᱤᱫᱤ ᱠᱟᱛᱮᱱ ᱠᱤ ᱢᱟᱹᱡᱷᱤ ᱵᱟᱵᱟ ᱠᱚ ᱤᱫᱤ ᱠᱟᱛᱮᱱ ᱱᱚᱝᱠᱟᱱᱟᱜ ᱴᱨᱮᱱᱤᱝ ᱯᱨᱳᱜᱨᱟᱢ ᱦᱩᱭᱩᱜᱼᱟ, ᱥᱮᱥᱚᱱ ᱦᱩᱭᱩᱜᱼᱟ᱾ ᱟᱨ ᱱᱩᱠᱩ ᱱᱚᱣᱟ ᱟᱵᱚᱣᱟᱜ ᱵᱤᱪᱟᱹᱨ ᱤᱫᱤ ᱠᱟᱛᱮ ᱩᱱᱠᱩ ᱴᱷᱮᱱ ᱵᱚᱱ ᱞᱟᱹᱭ ᱟᱠᱚᱣᱟ ᱡᱮ ᱦᱚᱸ ᱟᱞᱮ ᱱᱚᱝᱠᱟ ᱞᱮ ᱢᱮᱱᱮᱫᱼᱟ᱾ ᱪᱮᱫᱟᱜ ᱥᱮ ᱟᱵᱚᱨᱮᱱ ᱢᱟᱹᱡᱷᱤ ᱢᱟᱯᱟᱧᱡᱤ ᱡᱟᱦᱟᱸ ᱢᱮᱱᱟᱜ ᱠᱚᱣᱟ ᱟᱹᱛᱩ ᱴᱚᱞᱟ ᱨᱮ, ᱟᱹᱰᱤ ᱦᱚᱲᱜᱮ ᱱᱚᱣᱟ ᱟᱯᱰᱮᱴ ᱵᱟᱹᱱᱩᱜ ᱵᱚᱱᱟ, ᱢᱟᱨᱮ ᱵᱤᱪᱟᱹᱨ ᱫᱷᱟᱨᱟ ᱨᱮᱜᱮ ᱢᱮᱱᱟᱜ ᱵᱚᱱᱟ᱾ ᱟᱨ ᱱᱤᱛᱚᱜ ᱟᱯᱰᱮᱴ ᱵᱟᱹᱱᱩᱜ ᱵᱚᱱ ᱠᱷᱟᱹᱛᱤᱨ ᱛᱮ ᱟᱵᱚ ᱚᱱᱟ ᱩᱱᱠᱩ ᱥᱟᱶᱨᱮ ᱛᱟᱲᱟᱢ ᱨᱮᱵᱚᱱ ᱟᱸᱴᱚᱜ ᱠᱟᱱᱟ᱾ ᱟᱵᱚ ᱵᱚᱱ ᱵᱤᱪᱟᱹᱨᱮᱜᱼᱟ ᱪᱮᱛᱟᱱ ᱞᱮᱵᱮᱞ ᱨᱮ ᱵᱷᱮᱜᱟᱨ ᱞᱮᱠᱟ, ᱟᱵᱚ ᱵᱚᱱ ᱠᱩᱠᱢᱩ ᱠᱟᱱᱟ ᱵᱷᱮᱜᱟᱨ ᱞᱮᱠᱟ, ᱛᱟᱲᱟᱢᱮᱜᱼᱟ ᱵᱚᱱ ᱵᱷᱮᱜᱟᱨ ᱞᱮᱠᱟ᱾ ᱢᱮᱱᱠᱷᱟᱱ ᱩᱱᱠᱩ ᱡᱟᱦᱟᱸᱭ ᱥᱟᱶᱨᱮ, ᱡᱟᱦᱟᱸᱭ ᱥᱟᱶᱛᱮ, ᱡᱟᱦᱟᱸᱭ ᱠᱚ ᱥᱟᱞᱟᱜ ᱦᱩᱱᱟᱹᱝ ᱵᱚᱱ ᱥᱮᱱᱚᱜᱼᱟ, ᱩᱱᱠᱩ ᱟᱵᱚ ᱥᱟᱞᱟᱜ ᱨᱮ ᱵᱟᱹᱱᱩᱜ ᱠᱚᱣᱟ᱾ ᱚᱱᱟ ᱯᱨᱚᱵᱞᱮᱢ ᱠᱟᱱᱟ᱾ ᱟᱫᱚ ᱚᱱᱟ ᱫᱚ ᱨᱟᱹᱥᱠᱟᱹ ᱨᱮᱱᱟᱜ ᱠᱟᱛᱷᱟ ᱠᱟᱱᱟ᱾ ᱱᱤᱛᱚᱜ ᱡᱟᱦᱟᱸ ᱱᱤᱛᱚᱜ ᱠᱤᱱ ᱞᱟᱹᱭ ᱠᱮᱜᱼᱟ ᱱᱩᱠᱤᱱ ᱜᱚᱢᱠᱮ ᱛᱟᱹᱠᱤᱱ, ᱵᱷᱚᱵᱮᱱᱫᱨᱚ ᱜᱚᱢᱠᱮ ᱛᱟᱹᱠᱤᱱ, ᱡᱮ 41ᱴᱤ ᱟᱹᱛᱩ ᱨᱤᱱ ᱢᱟᱹᱡᱷᱤ ᱢᱟᱯᱟᱧᱡᱤ ᱠᱚ ᱥᱟᱶᱛᱮ ᱥᱮᱞᱮᱫ ᱢᱮᱱᱟᱜ ᱠᱤᱱᱟ, ᱛᱚᱯᱚᱞ ᱢᱮᱱᱟᱜ ᱠᱤᱱᱟ, ᱟᱨ ᱠᱟᱹᱢᱤ ᱦᱚᱨᱟ ᱥᱟᱹᱨᱫᱤ ᱪᱟᱹᱞᱩ ᱟᱠᱟᱱ ᱛᱟᱠᱚᱣᱟ᱾ ᱟᱫᱚ ᱟᱹᱞᱤᱧ ᱞᱤᱧ ᱢᱮᱱᱮᱫᱼᱟ, ᱡᱟᱦᱟᱸ ᱠᱮᱯᱤᱴᱟᱞ ᱤᱱᱵᱷᱮᱥᱴᱢᱮᱱᱴ ᱨᱮᱱᱟᱜ ᱠᱟᱛᱷᱟ ᱵᱚᱱ ᱨᱚᱲ ᱠᱟᱱᱟ, 500 ᱴᱟᱠᱟ ᱵᱚᱱ ᱢᱮᱱᱮᱫᱼᱟ᱾ ᱟᱫᱚ ᱟᱹᱞᱤᱧ ᱱᱚᱣᱟ ᱞᱤᱧ ᱢᱮᱱᱟ, ᱡᱩᱫᱤ ᱱᱚᱣᱟ ᱤᱫᱤ ᱠᱟᱛᱮ ᱜᱚᱢᱠᱮ ᱛᱤᱠᱤᱱ ᱠᱤᱱ ᱜᱚᱲᱚ ᱫᱟᱲᱮᱭᱟᱵᱚᱱ ᱠᱷᱟᱱ ᱫᱚ, ᱟᱵᱚ ᱞᱟᱹᱜᱤᱫᱟᱜ ᱠᱟᱛᱷᱟ ᱞᱤᱧ ᱢᱮᱱᱮᱫᱼᱟ, ᱛᱮᱦᱮᱧ ᱟᱠᱷᱲᱟ ᱨᱮᱱᱟᱜ ᱠᱟᱛᱷᱟ ᱞᱤᱧ ᱞᱟᱹᱭᱮᱫᱼᱟ᱾ ᱡᱩᱫᱤ ᱟᱹᱞᱤᱧ ᱢᱮᱱᱟ, 41ᱴᱤ ᱟᱹᱛᱩ ᱠᱷᱚᱱᱟᱜ ᱦᱚᱸ ᱡᱩᱫᱤ ᱟᱵᱚ 30ᱴᱤ ᱟᱹᱛᱩ ᱨᱮᱱ ᱦᱚᱸ 50ᱴᱤ ᱠᱟᱛᱮ ᱦᱚᱲ ᱠᱚ ᱮᱢᱚᱜᱚᱜᱼᱟ, ᱢᱟᱱᱮ ᱠᱚ ᱤᱱᱵᱷᱮᱥᱴᱟ, ᱠᱮᱯᱤᱴᱟᱞ ᱤᱱᱵᱷᱮᱥᱴᱢᱮᱱᱴ, ᱢᱟᱱᱮ 500 ᱴᱟᱠᱟ, ᱮᱱᱠᱷᱟᱱ ᱦᱚᱸ ᱟᱵᱚ ᱫᱚ ᱰᱷᱮᱨ ᱜᱮ ᱠᱮᱯᱤᱴᱟᱞ ᱵᱚᱱ ᱧᱟᱢ ᱫᱟᱲᱮᱭᱟᱜᱼᱟ᱾ ᱟᱨ ᱚᱱᱟ ᱤᱱᱟᱹᱜ ᱠᱮᱯᱤᱴᱟᱞ ᱛᱮᱜᱮ ᱦᱩᱱᱟᱹᱝ ᱟᱵᱚᱣᱟᱜ, ᱪᱮᱫ ᱠᱚ ᱢᱮᱱᱟ, ᱞᱟᱦᱟ ᱵᱤᱡᱽᱱᱮᱥ ᱨᱮ ᱱᱟᱦᱟᱜ ᱟᱵᱚ ᱡᱟᱦᱟᱸ ᱵᱚᱱ ᱢᱮᱱᱟ ᱠᱳᱢᱯᱟᱱᱤ ᱠᱷᱚᱱᱟᱜ ᱢᱟᱞ ᱵᱚᱱ ᱩᱴᱷᱟᱹᱣᱟ ᱟᱨ ᱥᱟᱥᱛᱟ ᱛᱮᱵᱚᱱ ᱮᱢᱟ ᱠᱚᱣᱟ, ᱰᱟᱭᱨᱮᱠᱴ ᱯᱷᱮᱠᱴᱨᱤ ᱠᱷᱚᱱᱟᱜ ᱟᱵᱚ ᱠᱳᱢᱯᱟᱱᱤ ᱟᱹᱜᱩᱭᱟ, ᱠᱳᱢᱯᱟᱱᱤ ᱟᱵᱚ ᱥᱩᱵᱤᱫᱷᱟ ᱛᱮᱵᱚᱱ ᱮᱢᱟ ᱠᱚᱣᱟ᱾ ᱛᱚ ᱟᱵᱚ ᱴᱷᱮᱱ ᱢᱤᱫᱴᱟᱝ ᱢᱚᱴᱟ ᱫᱷᱟᱨᱟ ᱯᱩᱸᱡᱤ ᱵᱟᱝ ᱦᱩᱭ ᱟᱠᱟᱱ ᱵᱷᱳᱨ ᱫᱚ ᱟᱵᱚ ᱩᱱᱟᱹᱜ ᱥᱟᱸᱜᱮ, ᱩᱱᱟᱹᱜ ᱰᱷᱮᱨ, ᱩᱱᱟᱹᱜ ᱮᱢᱟᱣᱩᱱᱴ, ᱦᱮᱵᱤ ᱮᱢᱟᱣᱩᱱᱴ ᱨᱮᱱ ᱟᱹᱜᱩ ᱠᱟᱛᱮ ᱱᱚᱰᱮ ᱢᱟ ᱵᱟᱵᱚᱱ ᱮᱢ ᱫᱟᱲᱮᱭᱟᱠᱚᱣᱟ᱾ ᱮᱱᱠᱷᱟᱱ ᱟᱵᱚ ᱱᱚᱜᱼᱚ ᱱᱚᱣᱟ ᱡᱮ ᱱᱤᱛᱚᱜ ᱦᱚᱲ ᱢᱮᱱᱟᱜ ᱠᱚᱣᱟ, ᱱᱩᱠᱩ ᱠᱚ ᱦᱚᱲ ᱠᱚ ᱡᱩᱫᱤ ᱡᱟᱦᱟᱸᱭ ᱠᱚ ᱟᱹᱛᱩ ᱨᱮᱱ ᱭᱩᱛᱷ ᱠᱚ ᱦᱩᱭᱩᱜ, ᱠᱩᱲᱤ ᱠᱚᱲᱟ ᱠᱚ ᱦᱩᱭᱩᱜ, ᱠᱤᱝᱵᱟ ᱯᱩᱨᱩᱫᱷᱩᱞ ᱠᱚ ᱦᱩᱭᱩᱜ, ᱵᱟᱵᱟ ᱛᱟᱠᱚ ᱠᱚ, ᱟᱭᱳ ᱠᱚ, ᱡᱟᱦᱟᱸ ᱜᱮ, ᱩᱱᱠᱩ ᱠᱚᱣᱟᱜ ᱜᱚᱲᱚ ᱥᱚᱦᱚᱫ ᱤᱫᱤ ᱠᱟᱛᱮ ᱟᱵᱚ ᱡᱩᱫᱤ ᱱᱤᱛᱚᱜ ᱠᱮᱯᱤᱴᱟᱞ ᱤᱱᱵᱷᱮᱥᱴᱢᱮᱱᱴ ᱱᱩᱠᱤᱱ ᱜᱚᱢᱠᱮ ᱛᱤᱠᱤᱱᱟᱜ ᱢᱟᱫᱽᱫᱷᱚᱢ ᱛᱮ ᱦᱩᱭᱩᱜᱼᱟ, ᱠᱚᱢ ᱥᱮ ᱠᱚᱢ ᱟᱹᱞᱤᱧ ᱞᱤᱧ ᱦᱤᱥᱟᱹᱵ ᱵᱟᱲᱟ ᱠᱮᱜᱼᱟ, 7-8 ᱞᱟᱠᱷ ᱴᱟᱠᱟ ᱨᱮᱱᱟᱜ ᱢᱟᱢᱞᱟ ᱠᱟᱱᱟ, ᱤᱱᱟᱹᱜ ᱫᱚᱵᱚᱱ ᱧᱟᱢ ᱫᱟᱲᱮᱭᱟᱜ ᱜᱮᱭᱟ᱾ ᱛᱚ ᱟᱵᱚ ᱱᱤᱛᱚᱜ ᱢᱟ ᱥᱤᱡᱤᱱ ᱦᱟᱸᱜ ᱥᱤᱛᱩᱝ ᱫᱤᱱ ᱥᱮᱴᱮᱨᱚᱜ ᱠᱟᱱᱟ, ᱟᱵᱚ ᱱᱚᱣᱟ ᱯᱨᱳᱜᱨᱟᱢ ᱡᱩᱫᱤ ᱵᱚᱱ ᱪᱟᱹᱞᱩᱭᱟ ᱟᱨ ᱟᱵᱚ ᱦᱚᱸ ᱚᱱᱟ ᱟᱠᱷᱲᱟ ᱠᱤᱱ ᱟᱲᱟᱜ ᱟᱵᱚᱱᱟ ᱢᱤᱫ ᱫᱤᱱ ᱜᱟᱱ, ᱟᱵᱚ ᱦᱳᱭ, ᱢᱟᱱᱮ ᱟᱠᱷᱲᱟ ᱫᱚ ᱵᱟᱝᱟ, ᱟᱠᱚᱣᱟᱜ ᱟᱠᱷᱲᱟ ᱨᱮᱜᱮ ᱠᱚᱢ ᱥᱮ ᱠᱚᱢ ᱟᱫᱷᱟ ᱜᱷᱚᱱᱴᱟ ᱜᱟᱱ ᱴᱟᱭᱤᱢ ᱵᱚᱱ ᱧᱟᱢ ᱫᱟᱲᱮᱭᱟᱜᱼᱟ ᱟᱹᱠᱤᱱᱟᱜ ᱟᱠᱷᱲᱟ ᱨᱮ, ᱟᱨ ᱟᱵᱚᱣᱟᱜ ᱠᱟᱛᱷᱟ ᱵᱚᱱ ᱞᱟᱹᱭᱟ, ᱯᱟᱥᱱᱟᱣ ᱟᱵᱚᱱ, ᱟᱨ ᱩᱱᱠᱤᱱ ᱚᱸᱰᱮ ᱠᱤᱱ ᱥᱟᱯᱳᱨᱴ ᱵᱚᱱᱟ ᱠᱤᱪᱷᱩ, ᱟᱨ ᱟᱵᱚ ᱚᱱᱟ ᱯᱨᱳᱜᱨᱟᱢ ᱦᱚᱸ ᱟᱵᱚ ᱵᱚᱱ ᱥᱯᱚᱱᱥᱚᱨ ᱫᱟᱲᱮᱭᱟᱜᱼᱟ ᱡᱩᱢᱤᱫ ᱯᱟᱦᱴᱟ ᱠᱷᱚᱱᱟᱜ᱾ ᱥᱯᱚᱱᱥᱚᱨᱥᱤᱯ ᱠᱮᱫ ᱠᱷᱟᱱ ᱵᱚᱱ ᱠᱤᱪᱷᱩ ᱟᱵᱚ ᱟᱫᱷᱟ ᱜᱷᱚᱱᱴᱟ ᱟᱵᱚ ᱮᱰᱵᱷᱟᱨᱴᱟᱭᱤᱡᱽᱢᱮᱱᱴ ᱦᱩᱭᱱᱟ, ᱟᱵᱚᱣᱟᱜ ᱵᱤᱪᱟᱨ ᱦᱚᱸᱵᱚᱱ ᱞᱟᱹᱭ ᱠᱮᱜᱼᱟ᱾ ᱮᱱᱠᱷᱟᱱ ᱫᱚ ᱟᱹᱞᱤᱧ ᱢᱮᱱᱟ ᱯᱟᱞᱮ ᱱᱚᱜᱼᱚᱭ ᱱᱟᱦᱟᱜ ᱮᱯᱨᱤᱞ ᱢᱟᱥ ᱮᱦᱚᱵᱚᱜ ᱠᱟᱱ ᱛᱟᱵᱚᱱᱟ, ᱮᱯᱨᱤᱞ ᱠᱷᱟᱱ ᱫᱚ ᱟᱨ ᱦᱟᱱᱛᱮ ᱮᱯᱨᱤᱞ ᱠᱷᱟᱱ ᱢᱮ, ᱡᱩᱱ, ᱡᱩᱞᱟᱭ, ᱟᱜᱚᱥᱴ, ᱥᱮᱯᱴᱮᱢᱵᱚᱨ, ᱢᱟ ᱛᱩᱨᱩᱭ ᱵᱚᱸᱜᱟ ᱵᱷᱤᱛᱨᱤ ᱨᱮ ᱯᱟᱞᱮ ᱵᱚᱱ ᱠᱚᱢᱯᱞᱤᱴ ᱫᱟᱲᱮᱭᱟᱜᱼᱟ᱾ ᱡᱩᱫᱤ ᱵᱚᱱ ᱠᱚᱢᱯᱞᱤᱴᱟ, ᱮᱱᱠᱷᱟᱱ ᱟᱵᱚ ᱱᱚᱣᱟ ᱦᱤᱡᱩᱜ ᱠᱟᱱ ᱡᱟᱦᱟᱸ ᱥᱚᱦᱨᱟᱭ ᱢᱟᱲᱟᱝ ᱵᱷᱤᱛᱨᱤ ᱨᱮ, ᱥᱚᱦᱨᱟᱭ ᱦᱤᱡᱩᱜ ᱠᱟᱱ ᱢᱟᱲᱟᱝ ᱨᱮ ᱟᱵᱚ ᱡᱩᱫᱤ ᱠᱤᱪᱷᱩ ᱦᱮᱵᱩ ᱫᱷᱮᱨᱟ ᱮᱢᱟᱣᱩᱱᱴ ᱨᱮᱱᱟᱜ ᱱᱚᱝᱠᱟᱱᱟᱜ ᱵᱟᱨᱭᱟ ᱯᱮᱭᱟ ᱟᱭᱴᱮᱢ ᱵᱚᱱ ᱟᱹᱜᱩᱭᱟ, ᱟᱨ ᱟᱹᱛᱩ ᱟᱹᱛᱩ ᱱᱩᱠᱤᱱᱟᱜ ᱢᱟᱹᱡᱷᱤ ᱵᱟᱵᱟ, ᱯᱟᱨᱜᱟᱱᱟ ᱵᱟᱵᱟ ᱛᱟᱹᱠᱤᱱᱟᱜ ᱥᱟᱶᱛᱮ ᱟᱵᱚ ᱱᱚᱣᱟ ᱠᱟᱛᱷᱟ ᱢᱤᱢᱤᱫᱴᱟᱝ, ᱟᱹᱵᱤᱱ ᱡᱟᱦᱟᱸ ᱵᱤᱱ ᱢᱮᱱ ᱠᱮᱜᱼᱟ, ᱜᱚᱢᱠᱮ ᱛᱟᱹᱠᱤᱱ, ᱦᱟᱸᱥᱫᱟ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱞᱟᱹᱭ ᱠᱮᱜᱼᱟ, ᱟᱵᱚ ᱢᱚᱞ ᱨᱮ ᱦᱩᱭᱩᱜ, ᱵᱟᱠᱷᱟᱱ ᱫᱚᱠᱟᱱ ᱨᱮ ᱦᱩᱭᱩᱜ, ᱵᱟᱠᱷᱟᱱ ᱟᱵᱚ ᱠᱚᱢᱯᱞᱮᱠᱥ ᱨᱮ ᱦᱩᱭᱩᱜ, ᱟᱵᱚ ᱚᱱᱠᱟᱱ ᱡᱟᱭᱜᱟ ᱨᱮᱜᱮ ᱟᱵᱚ ᱫᱚ ᱠᱷᱩᱞᱟᱹ ᱢᱮᱞᱟ ᱨᱮᱦᱚᱸ ᱵᱚᱱ ᱟᱹᱠᱷᱨᱤᱧ ᱫᱟᱲᱮᱭᱟᱜᱼᱟ, ᱢᱤᱫᱴᱟᱝ ᱟᱹᱛᱩ ᱨᱮᱦᱚᱸ ᱢᱤᱫᱴᱟᱝ ᱯᱨᱳᱜᱨᱟᱢ ᱠᱟᱛᱮ, ᱵᱟᱠᱷᱟᱱ ᱦᱟᱴ ᱨᱮᱦᱚᱸ ᱵᱚᱱ ᱮᱢ ᱫᱟᱲᱮᱭᱟᱠᱚᱣᱟ᱾ ᱮᱱᱠᱷᱟᱱ ᱫᱚ ᱚᱱᱟ ᱥᱩᱵᱤᱫᱷᱟ, ᱮᱱᱠᱷᱟᱱ ᱦᱟᱴ ᱨᱮᱱᱟᱜ ᱫᱚᱨ ᱫᱟᱢ ᱟᱨ ᱟᱵᱚᱣᱟᱜ ᱫᱚᱨ ᱫᱟᱢ ᱰᱤᱯᱷᱟᱨᱮᱱᱥ ᱦᱚᱲ ᱠᱚ ᱵᱩᱡᱷᱟᱹᱣ ᱞᱮᱠᱷᱟᱱ ᱫᱚ ᱦᱚᱭᱛᱳ ᱟᱵᱚᱣᱟᱜ ᱠᱳᱢᱯᱟᱱᱤ ᱢᱟᱱᱮ ᱞᱟᱦᱟᱱᱛᱤᱜᱼᱟ ᱟᱨ ᱞᱚᱜᱚᱱ ᱵᱚᱱ ᱨᱟᱠᱟᱵᱼᱟ᱾ ᱟᱵᱚᱣᱟᱜ ᱡᱟᱦᱟᱸ ᱠᱩᱠᱢᱩ ᱢᱮᱱᱟᱜᱼᱟ, ᱵᱮᱝᱠ ᱦᱚᱸᱵᱚᱱ ᱢᱮᱱᱟᱜᱼᱟ, ᱤᱧᱡᱤᱱᱤᱭᱟᱨᱤᱝ ᱠᱚᱞᱮᱡᱽ ᱦᱚᱸᱵᱚᱱ ᱢᱮᱱᱟᱜᱼᱟ, ᱵᱳᱨᱰ ᱦᱚᱸᱵᱚᱱ ᱢᱮᱱᱟᱜᱼᱟ, ᱥᱟᱱᱟᱢᱟᱜ ᱵᱚᱱ ᱫᱟᱲᱮᱭᱟᱜᱼᱟ᱾ ᱚᱱᱮ ᱱᱟᱦᱟᱜ ᱜᱚᱢᱠᱮ ᱠᱚ ᱛᱟᱵᱚᱱ ᱢᱮᱱᱟᱜ ᱯᱮᱭᱟ, ᱡᱟᱦᱟᱸᱭ ᱠᱚ ᱯᱷᱩᱞ ᱴᱟᱭᱤᱢ ᱯᱮ ᱠᱟᱹᱢᱤ ᱠᱟᱱᱟ, ᱟᱞᱮ ᱫᱚ ᱠᱷᱟᱹᱞᱤ ᱯᱟᱨᱴ ᱴᱟᱭᱤᱢ ᱦᱚᱲ ᱠᱟᱱᱟᱞᱮ᱾ ᱚᱱᱟᱛᱮ ᱩᱱᱟᱹᱜ ᱯᱚᱨᱮ ᱵᱟᱞᱮ ᱮᱢ ᱫᱟᱲᱮᱭᱟᱜ ᱠᱟᱱᱟ ᱱᱟᱦᱟᱜ ᱥᱚᱢᱚᱭ᱾ ᱟᱫᱚ ᱚᱱᱟ ᱦᱤᱥᱟᱹᱵ ᱛᱮᱞᱤᱧ ᱢᱮᱱᱟ, ᱚᱱᱟ ᱢᱤᱫᱴᱟᱝ ᱠᱟᱛᱷᱟ᱾ ᱟᱨ ᱢᱤᱫᱴᱟᱝ ᱫᱚᱥᱟᱨ ᱠᱟᱛᱷᱟ ᱫᱚ ᱱᱩᱠᱤᱱ ᱜᱚᱢᱠᱮ, ᱢᱟᱱᱮ ᱯᱟᱨᱜᱟᱱᱟ ᱵᱟᱵᱟ ᱛᱟᱹᱠᱤᱱ ᱴᱷᱮᱱ ᱟᱹᱞᱤᱧᱟᱜ ᱟᱹᱰᱤ ᱟᱹᱰᱤ ᱟᱸᱥ ᱟᱨ ᱠᱷᱚᱡᱽ ᱦᱚᱸ ᱱᱚᱣᱟ ᱠᱚ ᱠᱟᱱᱟ, ᱟᱵᱚ ᱡᱮ ᱪᱷᱩᱛ ᱨᱮ, ᱪᱷᱟᱹᱴᱭᱟᱹᱨ ᱨᱮ, ᱵᱤᱦᱟᱹ ᱨᱮ, ᱵᱟᱯᱞᱟ ᱨᱮ, ᱵᱷᱟᱸᱰᱟᱱ ᱨᱮ, ᱮᱢᱟᱱ ᱨᱮ ᱟᱵᱚ ᱡᱟᱦᱟᱸ ᱛᱤᱱᱟᱹᱜ ᱠᱷᱚᱨᱪᱚ ᱦᱩᱭᱩᱜ ᱠᱟᱱᱟ, ᱵᱟᱠᱷᱟᱱ ᱚᱱᱟ ᱫᱚ ᱠᱷᱚᱨᱪᱚ ᱫᱚ ᱵᱟᱹᱞᱤᱧ ᱢᱮᱱᱟ, ᱟᱵᱚᱣᱟᱜ, ᱟᱞᱮ ᱩᱲᱤᱥᱥᱟ ᱨᱮᱱᱟᱜ ᱠᱟᱛᱷᱟ ᱦᱤᱥᱟᱹᱵ ᱛᱮᱫᱚ ᱱᱚᱣᱟ ᱫᱚ ᱵᱚᱫ ᱠᱷᱚᱨᱪᱚ ᱠᱟᱱᱟ᱾ ᱟᱵᱚ ᱵᱟᱯᱞᱟ ᱨᱮ ᱟᱹᱵᱤᱱ ᱡᱟᱦᱟᱸ ᱵᱤᱱ ᱢᱮᱱ ᱠᱮᱜᱼᱟ ᱜᱚᱢᱠᱮ, ᱦᱟᱸᱥᱫᱟ ᱜᱚᱢᱠᱮ, ᱡᱟᱦᱟᱸ ᱞᱮᱠᱟ ᱵᱤᱱ ᱢᱮᱱ ᱠᱮᱜᱼᱟ, ᱡᱟᱦᱟᱸ ᱤᱧᱡᱤᱱᱤᱭᱟᱨ ᱠᱚ ᱡᱟᱦᱟᱸ ᱠᱚ ᱠᱷᱚᱨᱪᱚᱭᱮᱜᱼᱟ ᱠᱨᱳᱲ ᱠᱨᱳᱲ ᱴᱟᱠᱟ, ᱚᱱᱟ ᱫᱚ ᱠᱷᱚᱨᱪᱚ ᱫᱚ ᱵᱟᱝ ᱠᱟᱱᱟ, ᱵᱚᱫ ᱠᱷᱚᱨᱪᱚ ᱠᱟᱱᱟ᱾ ᱛᱚ ᱚᱱᱟ ᱦᱤᱥᱟᱹᱵ ᱛᱮ ᱟᱵᱚ ᱵᱚᱱ ᱢᱮᱱᱮᱜᱼᱟ, ᱟᱵᱚᱨᱮᱱ ᱦᱚᱲ ᱦᱚᱸ ᱚᱱᱟ ᱵᱚᱫ ᱠᱷᱚᱨᱪᱚ ᱠᱷᱚᱱ ᱥᱟᱦᱟ ᱞᱟᱹᱜᱤᱫ ᱛᱮ ᱠᱷᱟᱱ ᱫᱚ ᱟᱵᱚᱣᱟᱜ ᱡᱟᱦᱟᱸ ᱵᱤᱪᱟᱨ ᱦᱩᱭᱩᱜᱼᱟ ᱢᱟᱹᱡᱷᱤ ᱢᱟᱯᱟᱧᱡᱤ ᱢᱟᱦᱚᱞ ᱨᱮ, ᱡᱮ ᱱᱚᱜᱼᱚ ᱱᱚᱝᱠᱟᱱ ᱠᱟᱛᱷᱟ, ᱱᱚᱣᱟ ᱪᱮᱫ ᱞᱮᱠᱟ ᱵᱷᱟᱸᱰᱟᱱ, ᱟᱞᱮ ᱯᱟᱦᱴᱟ ᱱᱮᱛᱟᱨ ᱱᱚᱝᱠᱟ ᱦᱩᱭᱩᱜ ᱠᱟᱱᱟ ᱵᱷᱟᱸᱰᱟᱱ ᱨᱮ, ᱢᱟᱱᱮ ᱵᱷᱟᱸᱰᱟᱱ ᱨᱮ ᱟᱵᱚ ᱡᱚᱛᱚ ᱦᱚᱲ, ᱢᱟᱱᱮ ᱟᱞᱮ ᱱᱮᱥ ᱨᱮᱜᱮ ᱟᱹᱞᱤᱧ ᱢᱟ ᱱᱤᱛᱚᱜ ᱫᱤᱥᱚᱢ ᱨᱮ ᱵᱟᱹᱱᱩᱜ ᱞᱤᱧᱟ, ᱟᱹᱛᱩ ᱫᱤᱥᱚᱢ ᱨᱮ ᱱᱚᱣᱟ ᱠᱚ ᱠᱟᱹᱢᱤ ᱯᱩᱨᱟᱹᱣ ᱞᱟᱹᱜᱤᱫ ᱠᱩᱠᱢᱩ ᱠᱚ ᱯᱟᱦᱴᱟ ᱜᱮ ᱯᱟᱸᱡᱟ ᱞᱟᱹᱜᱤᱫ ᱜᱤᱫᱽᱨᱟᱹ ᱠᱚ ᱡᱚᱛᱚ ᱞᱤᱧ ᱵᱷᱮᱡᱟ ᱠᱟᱜᱼᱟ, ᱠᱤᱢᱤᱱ ᱠᱚᱦᱚᱸ ᱵᱟᱹᱦᱩ ᱠᱚᱦᱚᱸ ᱚᱱᱛᱮ ᱨᱮᱜᱮ ᱞᱤᱧ ᱫᱚᱦᱚ ᱟᱠᱟᱫ ᱠᱚᱣᱟ᱾ ᱟᱹᱛᱩ ᱫᱤᱥᱚᱢ ᱨᱮ ᱛᱟᱦᱮᱱ ᱠᱚ ᱯᱟᱹᱨᱠᱟᱹᱜ ᱠᱟᱱᱟ ᱟᱨ ᱞᱤᱧ ᱦᱚᱴᱚ ᱟᱠᱟᱫ ᱠᱚᱣᱟ, ᱢᱮᱱᱟᱜ ᱠᱚᱜᱮᱭᱟ᱾ ᱚᱸᱰᱮ ᱠᱷᱚᱱ ᱟᱞᱮ ᱞᱮ ᱵᱩᱡᱷᱟᱹᱣ ᱠᱮᱜᱼᱟ, ᱱᱮᱥ ᱜᱮ ᱠᱚᱢ ᱥᱮ ᱠᱚᱢ ᱵᱟᱯᱞᱟ ᱠᱚ, ᱵᱷᱟᱸᱰᱟᱱ ᱠᱚ, ᱮᱢᱟᱱ ᱛᱮᱢᱟᱱ ᱠᱷᱟᱱ ᱯᱮᱲᱟ ᱞᱟᱹᱭ ᱫᱚ ᱟᱹᱞᱤᱧ ᱞᱤᱧ ᱢᱮᱱᱮᱫᱼᱟ ᱢᱤᱱᱤᱢᱟᱢ 10ᱴᱤ ᱜᱟᱱ ᱱᱚᱝᱠᱟᱱ ᱦᱩᱭ ᱟᱠᱟᱱᱟ ᱯᱨᱳᱜᱨᱟᱢ, ᱟᱹᱞᱤᱧ ᱚᱸᱰᱮ ᱮᱴᱮᱱᱰ ᱦᱩᱭ ᱟᱹᱞᱤᱧ ᱠᱟᱱᱟ᱾ ᱟᱨ ᱩᱱᱠᱩ ᱜᱤᱫᱽᱨᱟᱹ ᱚᱱᱟ ᱞᱟᱭᱮᱠ ᱵᱟᱠᱚ ᱵᱮᱱᱟᱣ ᱟᱠᱟᱱᱟ, ᱩᱱᱠᱩ ᱚᱸᱰᱮ ᱠᱷᱚᱱ ᱠᱚ ᱢᱮᱱᱮᱡᱟ᱾ ᱮᱱᱠᱷᱟᱱ ᱟᱹᱞᱤᱧ ᱱᱚᱰᱮ ᱠᱷᱚᱱ ᱯᱩᱭᱥᱟᱹ ᱞᱤᱧ ᱵᱷᱮᱡᱟ ᱟᱠᱟᱱᱟ, ᱢᱟᱱᱮ ᱛᱤᱱᱟᱹᱜ ᱴᱟᱠᱟ ᱞᱤᱧ ᱞᱟᱹᱭ ᱞᱮᱠᱷᱟᱱ ᱜᱟᱱᱚᱜᱼᱟ, ᱞᱟᱵᱟᱲ ᱢᱮᱥᱟ ᱟᱹᱰᱤ ᱜᱟᱱ ᱜᱮ ᱞᱟᱹᱭᱚᱜᱼᱟ᱾ ᱟᱫᱚᱞᱤᱧ ᱧᱮᱞᱟ ᱱᱚᱣᱟ ᱦᱚᱸ ᱢᱤᱫᱴᱟᱝ ᱢᱤᱥ ᱢᱮᱱᱮᱡᱢᱮᱱᱴ ᱟᱨ ᱵᱟᱠᱷᱟᱱ ᱢᱤᱥ, ᱪᱮᱫ ᱠᱚ ᱢᱮᱱᱟ, ᱮᱠᱥᱯᱮᱱᱰᱤᱪᱟᱨ, ᱢᱤᱥ ᱮᱠᱥᱯᱮᱱᱥᱮᱥ ᱠᱟᱱᱟ, ᱵᱮᱠᱟᱨ ᱵᱮᱠᱟᱨ ᱞᱮᱠᱟᱱᱟᱜ ᱠᱟᱛᱷᱟ ᱠᱟᱱᱟ᱾ ᱥᱟᱝᱥᱠᱨᱤᱛᱤᱠ ᱯᱚᱨᱚᱢᱯᱚᱨᱟ ᱦᱩᱭ ᱫᱟᱲᱮᱭᱟᱜᱼᱟ, ᱚᱱᱟᱨᱮ ᱟᱨᱦᱚᱸ ᱠᱟᱹᱡ ᱢᱚᱰᱤᱯᱷᱟᱭ ᱪᱮᱫ ᱞᱮᱠᱟᱛᱮ ᱱᱚᱣᱟ ᱠᱟᱛᱷᱟ ᱵᱚᱱ ᱟᱹᱨᱩ ᱧᱚᱜᱟ᱾ ᱯᱩᱭᱥᱟᱹ ᱵᱚᱱ ᱠᱷᱚᱨᱪᱚᱭᱟ, ᱫᱟᱱᱮᱫ ᱜᱮᱭᱟ ᱵᱚᱱ, ᱢᱮᱱᱠᱷᱟᱱ ᱫᱟᱱ ᱨᱮᱱᱟᱜ ᱯᱷᱟᱭᱫᱟ ᱫᱚ ᱟᱵᱚ ᱫᱚ ᱵᱟᱵᱚᱱ ᱧᱟᱢᱮᱫᱼᱟ, ᱮᱴᱟᱜ ᱦᱚᱲ ᱠᱚ ᱧᱟᱢᱮᱫᱼᱟ᱾ ᱡᱮᱢᱛᱤ ᱵᱷᱟᱸᱰᱟᱱ ᱨᱮ ᱢᱤᱫ ᱦᱚᱲ ᱥᱟᱭᱠᱮᱞ ᱮ ᱫᱟᱱᱮᱜᱼᱟ, ᱥᱟᱭᱠᱮᱞ ᱫᱚ 5000, 6000 ᱛᱮ ᱠᱤᱨᱤᱧᱮᱫ ᱜᱮᱭᱟᱭ, ᱢᱮᱱᱠᱷᱟᱱ ᱢᱤᱫᱴᱟᱝ ᱫᱟᱱ ᱟᱭ ᱠᱟᱱᱟ ᱵᱟᱝᱟ ᱢᱤᱫᱴᱟᱝ ᱥᱤᱢ ᱪᱮ ᱢᱤᱫᱴᱟᱝ ᱢᱮᱨᱚᱢ ᱛᱮ, ᱮᱱᱠᱷᱟᱱ ᱚᱱᱟ ᱫᱚ ᱩᱱᱤ ᱫᱚ ᱫᱟᱢ 1000 ᱴᱟᱠᱟᱭ ᱧᱟᱢᱮᱜᱼᱟ, ᱠᱷᱟᱱ 5000 ᱮ ᱠᱷᱚᱨᱪᱚ ᱠᱮᱜᱼᱟ᱾ ᱢᱮᱱᱠᱷᱟᱱ ᱡᱟᱦᱟᱸᱭ ᱢᱟᱨᱣᱟᱲᱤ ᱤᱫᱤ ᱠᱮᱜᱼᱟᱭ, ᱵᱟᱠᱷᱟᱱ ᱡᱟᱦᱟᱸᱭ ᱫᱚᱠᱟᱱᱮ ᱤᱫᱤ ᱠᱮᱜᱼᱟ, ᱩᱱᱤ ᱫᱚᱠᱟᱱ ᱢᱟᱛᱚ 5000 ᱯᱩᱭᱥᱟᱹ ᱢᱟᱭ ᱞᱟᱵᱷ ᱠᱮᱫ ᱜᱮᱭᱟ, ᱢᱮᱱᱠᱷᱟᱱ ᱟᱵᱚᱭᱤᱡ ᱡᱟᱦᱟᱸᱭ ᱞᱟᱵᱷ ᱠᱮᱜᱼᱟᱭ, ᱟᱫᱚ ᱥᱚᱢᱟᱡᱽ ᱨᱮᱱᱟᱜ ᱠᱟᱹᱢᱤ ᱨᱮᱫᱚ ᱚᱠᱟᱨᱮ ᱞᱟᱹᱠᱛᱤ ᱫᱚ ᱦᱮᱡ ᱮᱱᱟ? ᱱᱚᱜᱼᱚ ᱱᱚᱝᱠᱟ ᱜᱮ ᱟᱹᱰᱤ ᱜᱟᱱ ᱡᱮ ᱞᱩᱜᱽᱲᱤ ᱞᱟᱯᱚ ᱦᱚᱸ, ᱡᱮᱢᱛᱤ ᱜᱚᱡ ᱜᱩᱨ ᱨᱮ ᱦᱩᱭᱩᱜ ᱠᱟᱱᱟ, ᱡᱟᱦᱟᱸ ᱠᱚ ᱜᱚᱡ ᱮᱱᱟ, ᱜᱩᱨ ᱮᱱᱟᱭ, ᱵᱟᱠᱷᱟᱱ ᱱᱟᱥ ᱮᱱᱟ, ᱵᱟᱠᱷᱟᱱ ᱵᱚᱸᱜᱟ ᱫᱤᱥᱚᱢ ᱮᱱ ᱛᱟᱵᱚᱱᱟ ᱦᱚᱲ, ᱩᱱᱤ ᱴᱷᱮᱱ ᱵᱚᱱ ᱪᱟᱞᱟᱜᱼᱟ᱾ ᱛᱤᱥ ᱦᱚᱸ ᱞᱩᱜᱽᱲᱤ ᱡᱤᱣᱤᱫ ᱨᱮ ᱦᱟᱲᱟᱢ ᱠᱚᱲᱟᱭ ᱛᱟᱦᱮᱱ ᱨᱮ, ᱡᱮ ᱵᱩᱲᱦᱤ ᱛᱟᱦᱮᱱ ᱨᱮ, ᱟᱭᱳ ᱵᱟᱵᱟ ᱦᱤᱥᱟᱹᱵ ᱛᱮ ᱢᱤᱫ ᱵᱮᱲᱟ ᱠᱟᱹᱡ ᱵᱮᱥ ᱡᱚᱢ ᱧᱩ ᱢᱟᱵᱚᱱ ᱮᱢ ᱫᱟᱲᱮᱭᱟᱭ ᱠᱟᱱᱟ, ᱞᱩᱜᱽᱲᱤ ᱞᱟᱯᱚ ᱵᱚᱱ ᱮᱢ ᱫᱟᱲᱮᱭᱟᱭ ᱠᱟᱱᱟ, ᱢᱮᱱᱠᱷᱟᱱ ᱡᱟᱦᱟᱸ ᱦᱤᱞᱳᱜ ᱵᱚᱸᱜᱟ ᱛᱟᱞᱟᱭᱮᱱᱟ, ᱤᱱᱟᱹ ᱡᱮᱛᱮ ᱦᱚᱲ ᱢᱤᱢᱤᱫᱴᱟᱝ ᱞᱩᱜᱽᱲᱤ ᱵᱚᱱ ᱥᱟᱵ ᱠᱮᱫ ᱛᱮᱵᱚᱱ ᱪᱟᱞᱟᱣᱮᱱᱟ, ᱟᱨ ᱚᱱᱟ ᱞᱩᱜᱽᱲᱤ ᱫᱚ ᱡᱚᱛᱚ ᱠᱷᱚᱱ ᱠᱚᱢᱡᱳᱨ ᱦᱩᱭᱩᱜ ᱢᱟ ᱟᱨ ᱥᱚᱥᱛᱟ ᱛᱮ ᱦᱩᱭᱩᱜ ᱢᱟ, ᱪᱮᱫᱟᱜ ᱪᱮ ᱤᱫᱤᱭᱟᱵᱚᱱ ᱠᱷᱟᱹᱞᱤ ᱱᱟᱥᱮᱱᱟᱜ ᱵᱚᱱ ᱫᱟᱯᱟᱞ ᱧᱚᱜ ᱠᱟᱫᱮᱭᱟ ᱟᱨ ᱵᱚᱱ ᱪᱟᱯᱟᱫ ᱜᱤᱰᱤ ᱠᱟᱱᱟ᱾ ᱛᱚ ᱱᱚᱜᱼᱚ ᱱᱚᱣᱟ ᱫᱚ ᱟᱹᱞᱤᱧ ᱫᱚ ᱢᱟᱱᱮ ᱢᱤᱥ ᱢᱮᱱᱮᱡᱢᱮᱱᱴ ᱞᱤᱧ ᱢᱮᱱᱟ, ᱢᱤᱥ ᱮᱠᱥᱯᱮᱱᱥᱮᱥ ᱞᱤᱧ ᱢᱮᱱᱟ, ᱵᱚᱫ ᱠᱷᱚᱨᱪᱚ ᱞᱤᱧ ᱢᱮᱱᱟ᱾ ᱚᱱᱠᱟ ᱟᱠᱟᱨ ᱛᱮ ᱡᱮᱢᱛᱤ ᱜᱤᱫᱽᱨᱟᱹ ᱦᱚᱸᱵᱚᱱ ᱪᱟᱞᱟᱜ ᱠᱟᱱᱟ, ᱜᱤᱫᱽᱨᱟᱹ ᱦᱚᱸ ᱢᱤᱫ ᱫᱷᱟᱣ ᱨᱮᱵᱚᱱ ᱞᱩᱜᱽᱲᱤᱭᱟᱭ ᱠᱟᱱᱟ, ᱡᱮᱢᱛᱤ ᱟᱭᱳ-ᱵᱟᱵᱟ ᱞᱩᱜᱽᱲᱤ ᱵᱟᱠᱚ ᱠᱤᱨᱤᱧ ᱫᱟᱲᱮᱭᱟᱜᱼᱟ᱾ ᱛᱚ ᱱᱤᱛᱚᱜ ᱞᱮᱠᱟ ᱦᱤᱥᱟᱹᱵ ᱛᱮ ᱟᱹᱞᱤᱧ ᱫᱚᱞᱤᱧ ᱢᱮᱱᱟ, ᱡᱮᱢᱚᱱ ᱥᱮᱭᱟᱨ ᱱᱤᱛᱚᱜ ᱢᱮᱱᱟᱜ ᱛᱟᱵᱚᱱᱟ, ᱠᱮᱯᱤᱴᱟᱞ ᱤᱱᱵᱷᱮᱥᱴᱢᱮᱱᱴ ᱥᱟᱶᱛᱮ ᱡᱟᱦᱟᱸ ᱥᱮᱭᱟᱨ ᱢᱮᱱᱟᱜᱼᱟ, ᱛᱮᱦᱮᱧ ᱪᱮᱫᱟᱜ ᱡᱟᱦᱟᱸᱭ ᱜᱤᱫᱽᱨᱟᱹ ᱡᱟᱦᱟᱸᱭ ᱦᱤᱡᱩᱜ ᱠᱟᱱ ᱛᱟᱵᱚᱱᱟ, ᱱᱟᱣᱟ ᱯᱮᱲᱟ ᱪᱮ ᱱᱟᱣᱟ ᱜᱤᱫᱽᱨᱟᱹ ᱱᱚᱣᱟ ᱟᱵᱚ ᱥᱳᱥᱟᱭᱴᱤ ᱨᱮ ᱢᱮᱥᱟᱜ ᱠᱟᱱᱟ, ᱩᱱᱤ ᱞᱟᱹᱜᱤᱫ ᱪᱮᱫᱟᱜ ᱥᱮᱭᱟᱨ ᱜᱮ ᱵᱟᱵᱚᱱ ᱠᱤᱨᱤᱧᱟ? ᱡᱩᱢᱤᱫ ᱨᱮᱱᱟᱜ ᱡᱮ ᱥᱮᱭᱟᱨ ᱪᱮᱫᱟᱜ ᱵᱟᱵᱚᱱ ᱠᱤᱨᱤᱧᱟ ᱛᱮ ᱵᱟᱵᱚᱱ ᱫᱚᱦᱚᱭᱟ? ᱱᱚᱣᱟ ᱢᱟ ᱡᱟᱦᱟᱸ ᱞᱮᱠᱟ ᱜᱚᱢᱠᱮ ᱛᱟᱹᱠᱤᱱ, ᱦᱟᱸᱥᱫᱟ ᱜᱚᱢᱠᱮ ᱡᱟᱦᱟᱸ ᱞᱮᱠᱟ ᱠᱤᱱ ᱞᱟᱹᱭ ᱠᱮᱜᱼᱟ, ᱢᱟᱱᱮ ᱚᱱᱟ ᱢᱟ ᱡᱚᱱᱢᱚ ᱡᱚᱱᱢᱟᱱᱛᱚᱨ ᱨᱮᱱᱟᱜ ᱠᱟᱛᱷᱟ ᱠᱟᱱᱟ᱾ ᱛᱮᱦᱮᱧ ᱠᱳᱢᱯᱟᱱᱤ ᱵᱮᱱᱟᱣ ᱠᱟᱱᱟ, ᱵᱟᱦᱟᱫᱩᱨ ᱜᱚᱢᱠᱮ ᱛᱟᱹᱠᱤᱱᱟᱜ ᱫᱚ ᱵᱟᱝ ᱠᱟᱱᱟ, ᱡᱮ ᱩᱱᱠᱤᱱ ᱡᱤᱵᱚᱱ ᱵᱷᱳᱨ ᱨᱮᱱᱟᱜ ᱠᱟᱛᱷᱟ ᱵᱟᱝ ᱠᱟᱱᱟ᱾ ᱯᱤᱲᱦᱤ ᱫᱚᱨ ᱯᱤᱲᱦᱤ ᱛᱮᱦᱮᱧ ᱢᱤᱫᱴᱟᱝ 500 ᱴᱟᱠᱟ ᱥᱮᱭᱟᱨ ᱤᱱᱵᱷᱮᱥᱴᱢᱮᱱᱴ ᱵᱚᱱ ᱢᱮᱱᱮᱜᱼᱟ, ᱢᱤᱫ ᱫᱷᱟᱣ 100 ᱴᱟᱠᱟ ᱨᱮᱱᱟᱜ ᱢᱤᱫᱴᱟᱝ ᱥᱮᱭᱟᱨ ᱫᱟᱢ, ᱠᱤᱱᱛᱩ ᱥᱚᱢᱚᱭ ᱦᱤᱡᱩᱜᱼᱟ ᱢᱤᱫᱴᱟᱝ ᱥᱮᱭᱟᱨ ᱨᱮᱱᱟᱜ ᱫᱟᱢ 5000 ᱴᱟᱠᱟ ᱦᱩᱭᱩᱜᱼᱟ᱾ ᱛᱚ ᱚᱱᱟ ᱤᱫᱤ ᱠᱟᱛᱮ ᱩᱱ ᱡᱚᱠᱷᱚᱡ ᱡᱟᱦᱟᱸ ᱛᱮᱦᱮᱧ ᱵᱚᱱ ᱤᱱᱵᱷᱮᱥᱴ ᱟᱠᱟᱫᱟ, 25 ᱵᱚᱨᱥᱚ ᱯᱚᱨᱮ ᱚᱱᱟ ᱨᱮᱱᱟᱜ ᱰᱤᱵᱤᱰᱮᱱᱰ ᱢᱟᱵᱚᱱ ᱧᱟᱢᱮᱫ ᱜᱮᱭᱟ, ᱚᱱᱟ ᱨᱮᱱᱟᱜ ᱡᱟᱦᱟᱸ ᱱᱟᱦᱟᱜ ᱥᱮᱭᱟᱨ ᱵᱷᱮᱞᱩ ᱡᱟᱦᱟᱸ ᱵᱟᱲᱦᱟᱜ ᱠᱟᱱ ᱛᱟᱵᱚᱱᱟ, ᱚᱱᱟ ᱤᱫᱤ ᱠᱟᱛᱮ ᱫᱚᱨᱠᱟᱨ ᱯᱟᱲᱟᱜ ᱠᱟᱱᱟ ᱟᱵᱚ ᱥᱮᱭᱟᱨ ᱢᱟᱨᱠᱮᱴ ᱨᱮ ᱟᱵᱚ ᱪᱮᱫ ᱠᱚ ᱢᱮᱱᱟ, ᱱᱤᱯᱴᱤ ᱨᱮ ᱵᱟᱠᱷᱟᱱ ᱥᱮᱱᱥᱮᱠᱥ ᱨᱮ ᱟᱵᱚ ᱨᱮᱡᱤᱥᱴᱨᱮᱥᱚᱱ ᱫᱟᱲᱮᱭᱟᱜᱼᱟ᱾ ᱚᱸᱰᱮ ᱠᱷᱚᱱᱟᱜ ᱦᱚᱸ ᱟᱵᱚ ᱥᱮᱭᱟᱨ ᱫᱤᱥᱚᱢ ᱦᱚᱲ ᱴᱷᱮᱱ ᱠᱚ ᱮᱢ ᱫᱟᱲᱮᱭᱟᱵᱚᱱᱟ᱾ ᱢᱮᱱᱠᱷᱟᱱ ᱦᱟᱸᱥᱫᱟ ᱜᱚᱢᱠᱮ ᱛᱟᱹᱠᱤᱱᱟᱜ ᱵᱟᱨ ᱵᱟᱨ ᱧᱩᱛᱩᱢ ᱞᱤᱧ ᱞᱟᱹᱭᱮᱜᱼᱟ, ᱡᱮᱢᱚᱱ ᱠᱤ ᱩᱱᱠᱤᱱ ᱠᱤᱱ ᱢᱮᱱ ᱠᱮᱜᱼᱟ ᱡᱮ ᱩᱱᱟᱹᱜ ᱥᱮᱬᱟ ᱦᱚᱲ ᱢᱮᱱᱟᱜ ᱵᱚᱱᱟ, ᱩᱱᱟᱹᱜ ᱡᱟᱭᱜᱟ ᱨᱮ ᱢᱮᱱᱟᱜ ᱵᱚᱱᱟ, ᱢᱟᱨᱠᱮᱴ ᱢᱮᱱᱟᱜ ᱵᱚᱱᱟ, ᱡᱟᱦᱟᱸ ᱦᱤᱞᱳᱜ ᱠᱚ ᱵᱟᱲᱟᱭᱟ ᱡᱮ ᱵᱟᱝ 20 ᱵᱚᱪᱷᱚᱨ ᱦᱩᱭᱱᱟ, 25 ᱵᱚᱪᱷᱚᱨ ᱦᱩᱭᱱᱟ, ᱠᱳᱢᱯᱟᱱᱤ ᱪᱟᱞᱟᱜ ᱠᱟᱱᱟ, ᱟᱨ ᱟᱹᱫᱤᱵᱟᱹᱥᱤ ᱫᱟᱨᱟᱭ ᱛᱮᱜᱮ, ᱟᱹᱫᱤᱵᱟᱹᱥᱤ ᱠᱚ ᱞᱟᱹᱜᱤᱫ ᱜᱮ, ᱟᱹᱫᱤᱵᱟᱹᱥᱤ ᱠᱚᱣᱟᱜ ᱵᱷᱟᱹᱞᱟᱹᱭ ᱞᱟᱹᱜᱤᱫ ᱜᱮ ᱱᱚᱣᱟ ᱠᱳᱢᱯᱟᱱᱤ ᱠᱟᱹᱢᱤ ᱠᱟᱱ ᱛᱟᱵᱚᱱᱟ, ᱮᱱᱠᱷᱟᱱ ᱫᱚ ᱱᱚᱰᱮ ᱫᱚᱵᱚᱱ ᱤᱱᱵᱷᱮᱥᱴ ᱜᱮᱭᱟ, ᱮᱱᱠᱷᱟᱱ ᱤᱱᱵᱷᱮᱥᱴᱢᱮᱱᱴ ᱰᱷᱮᱨᱚᱜᱼᱟ᱾ ᱟᱨ 50 ᱥᱟᱞ ᱵᱷᱤᱛᱨᱤ ᱨᱮᱜᱮ ᱟᱵᱚ ᱫᱚ ᱟᱫᱚ ᱦᱚᱲ ᱞᱟᱹᱞᱟᱹᱭ ᱦᱚᱸ ᱵᱟᱭ ᱦᱩᱭᱩᱜᱼᱟ, ᱰᱳᱱᱮᱥᱚᱱ ᱠᱚᱭ ᱦᱚᱸ ᱵᱟᱭ ᱦᱩᱭᱩᱜᱼᱟ, ᱟᱵᱚ ᱴᱷᱮᱱ ᱴᱟᱠᱟ ᱵᱮᱱᱟᱜᱼᱟ, ᱟᱵᱚ ᱴᱷᱮᱱ ᱴᱟᱠᱟ ᱵᱚᱱ ᱟᱨᱡᱟᱣ ᱫᱟᱲᱮᱭᱟᱜᱼᱟ, ᱟᱞᱜᱟᱛᱮ ᱦᱚᱲ ᱰᱳᱱᱮᱥᱚᱱ ᱠᱚ ᱮᱢᱚᱜᱼᱟ, ᱟᱵᱚᱣᱟᱜ ᱠᱟᱹᱢᱤ ᱦᱚᱨᱟ ᱡᱟᱵᱚᱛᱤᱭᱚ ᱠᱷᱮᱛᱨᱚ ᱨᱮ ᱟᱵᱚ ᱵᱚᱱ ᱞᱟᱦᱟ ᱫᱟᱲᱮᱭᱟᱜᱼᱟ᱾ ᱛᱚ ᱱᱤᱛᱚᱜ ᱨᱮᱱᱟᱜ ᱠᱟᱹᱢᱤ ᱦᱩᱭᱩᱜ ᱠᱟᱱᱟ ᱟᱵᱚ ᱢᱟᱹᱡᱷᱤ ᱢᱟᱯᱟᱧᱡᱤ ᱦᱚᱲ ᱠᱟᱹᱡ ᱴᱨᱮᱱᱤᱝ ᱯᱨᱚᱯᱚᱨᱞᱤ ᱮᱢᱚᱜ ᱫᱚᱨᱠᱟᱨ, ᱢᱳᱴᱤᱵᱷᱮᱴ ᱫᱚᱨᱠᱟᱨ, ᱩᱱᱠᱩ ᱠᱚ ᱢᱟᱫᱽᱫᱷᱚᱢ ᱛᱮ, ᱡᱮᱦᱮᱛᱩ ᱟᱵᱚ ᱟᱹᱛᱩ ᱨᱮᱱ ᱦᱚᱲ ᱠᱟᱱᱟ ᱵᱚᱱ, ᱢᱟᱹᱡᱷᱤ ᱢᱟᱯᱟᱧᱡᱤᱭᱟᱜ ᱠᱟᱛᱷᱟ ᱫᱚ ᱩᱱᱟᱹᱜ ᱞᱚᱜᱚᱱ ᱫᱚ ᱵᱟᱠᱚ ᱜᱤᱰᱤ ᱵᱟᱝ ᱜᱚᱫ ᱠᱟᱜᱼᱟ ᱟᱹᱛᱩ ᱦᱚᱲ ᱫᱚ, ᱪᱮ ᱢᱟᱹᱡᱷᱤ ᱦᱚᱯᱚᱱ ᱠᱚᱫᱚ᱾ ᱚᱱᱠᱟ ᱦᱤᱥᱟᱹᱵ ᱛᱮ ᱱᱤᱛᱚᱜ ᱢᱟᱹᱡᱷᱤ ᱠᱚ ᱣᱟᱨᱰ ᱱᱟᱦᱟᱜ ᱜᱩᱯᱤ ᱞᱤᱧ ᱢᱮᱱ ᱠᱷᱟᱱ ᱦᱟᱸᱜ ᱟᱹᱰᱤ ᱵᱮᱥ ᱴᱷᱤᱠ ᱵᱟᱭ ᱵᱩᱡᱷᱟᱹᱜ ᱠᱟᱱᱟ᱾ ᱮᱱᱦᱚᱸ ᱯᱟᱨᱜᱟᱱᱟ ᱵᱟᱵᱟ ᱛᱟᱹᱠᱤᱱ ᱠᱟᱱᱟ ᱠᱤᱱ ᱢᱟᱹᱡᱷᱤ ᱠᱚᱨᱮᱱ, ᱚᱱᱟ ᱦᱟᱸᱜ ᱵᱟᱹᱞᱤᱧ, ᱟᱹᱰᱤ ᱴᱷᱤᱠ ᱟᱹᱲᱟᱹ ᱵᱟᱹᱞᱤᱧ ᱧᱟᱢ ᱫᱟᱲᱮᱭᱟᱜ ᱠᱟᱱᱟ᱾ ᱡᱟᱦᱟᱸ ᱩᱱᱠᱤᱱ ᱨᱮᱱ ᱟᱹᱭᱩᱨᱤᱭᱟᱹ ᱠᱟᱱᱟ ᱠᱤᱱ, ᱚᱱᱠᱟ ᱦᱤᱥᱟᱹᱵ ᱛᱮ ᱛᱮᱦᱮᱧ ᱡᱩᱫᱤ ᱱᱚᱝᱠᱟᱱ ᱥᱤᱠᱠᱷᱤᱛ ᱥᱤᱭᱟᱱ ᱦᱚᱲ ᱠᱟᱱᱟ ᱠᱤᱱ ᱟᱨ ᱮᱠᱫᱚᱢ ᱯᱨᱩᱵᱷᱮᱱ ᱠᱟᱱᱟ ᱠᱤᱱ, ᱡᱟᱦᱟᱸ ᱨᱮ ᱵᱷᱚᱵᱮᱱᱫᱨᱚ ᱜᱚᱢᱠᱮ ᱛᱟᱹᱠᱤᱱ ᱡᱟᱦᱟᱸᱭ, ᱩᱱᱠᱤᱱ ᱫᱚ ᱯᱨᱩᱵᱷ ᱟᱠᱟᱫ ᱠᱤᱱ, ᱟᱹᱠᱤᱱᱟᱜ ᱞᱟᱭᱤᱯᱷ ᱨᱮ ᱚᱱᱟ ᱠᱤᱱ ᱧᱮᱞ ᱦᱚᱪᱚ ᱟᱠᱟᱫ, ᱮᱱᱠᱷᱟᱱ ᱩᱱᱠᱤᱱᱟᱜ ᱧᱮᱞᱛᱮ ᱡᱟᱦᱟᱸᱭ ᱦᱚᱸ ᱵᱟᱠᱚ ᱨᱚᱲ ᱥᱤᱲᱤᱡ ᱫᱟᱲᱮᱭᱟᱜ ᱠᱟᱱᱟ᱾ ᱟᱞᱮ ᱞᱮᱠᱟᱱ ᱦᱚᱲ ᱫᱚ, ᱟᱹᱞᱤᱧ ᱡᱩᱫᱤ ᱞᱤᱧ ᱢᱮᱱᱟ, ᱟᱢ ᱢᱟ ᱪᱟᱹᱠᱨᱤ ᱴᱟᱠᱟᱛᱮ ᱴᱟᱠᱟ ᱛᱟᱢ ᱢᱮᱱᱟᱜᱼᱟ, ᱪᱟᱸᱫᱚ ᱯᱩᱨᱟᱹᱣ ᱞᱮᱱᱠᱷᱟᱱ ᱫᱚᱨᱢᱟᱢ ᱧᱟᱢᱮᱜᱼᱟ, ᱥᱮᱬᱟ ᱥᱮᱬᱟᱢ ᱠᱟᱛᱷᱟᱭᱮᱜᱼᱟ, ᱱᱚᱰᱮ ᱫᱚ ᱟᱢ ᱫᱚ ᱪᱮᱫ? ᱚᱱᱠᱟ ᱦᱚᱸᱠᱚ ᱢᱮᱱ ᱫᱟᱲᱮᱭᱟᱜᱼᱟ, ᱢᱮᱱᱠᱷᱟᱱ ᱟᱹᱠᱤᱱ ᱫᱚ ᱚᱱᱟ ᱠᱟᱛᱷᱟ ᱵᱟᱠᱚ ᱢᱮᱱ ᱫᱟᱲᱮᱭᱟᱜ ᱠᱟᱱᱟ, ᱪᱮᱫᱟᱜ ᱪᱮ ᱟᱹᱠᱤᱱ ᱫᱚ ᱚᱞᱨᱮᱰᱤ ᱯᱨᱩᱵᱷ ᱟᱠᱟᱫ ᱠᱤᱱ᱾ ᱟᱫᱚ ᱢᱳᱴᱤᱵᱷᱮᱥᱚᱱ ᱞᱟᱹᱜᱤᱫ ᱦᱚᱲ ᱦᱚᱸ ᱟᱭᱠᱚᱱ, ᱡᱟᱦᱟᱸ ᱞᱮᱠᱟ ᱦᱟᱸᱥᱫᱟ ᱜᱚᱢᱠᱮ ᱛᱟᱹᱠᱤᱱ ᱢᱮᱱᱟᱜ, ᱟᱭᱠᱚᱱ, ᱵᱟᱦᱟᱫᱩᱨ ᱜᱚᱢᱠᱮ ᱛᱟᱹᱠᱤᱱ ᱢᱮᱱᱟᱜ ᱠᱤᱱᱟ, ᱟᱭᱠᱚᱱ ᱠᱟᱱᱟ ᱠᱤᱱ᱾ ᱛᱚ ᱟᱯᱮ ᱠᱚᱫᱚ ᱢᱤᱫᱴᱟᱝ ᱦᱚᱲ ᱠᱚ ᱞᱟᱹᱭ ᱞᱮᱠᱷᱟᱱ ᱟᱸᱡᱚᱢ ᱥᱟᱱᱟ ᱠᱚᱣᱟ, "ᱟᱪᱪᱷᱟ, ᱚᱠᱚᱭ ᱠᱟᱱᱟᱢ?" "ᱟᱨᱮ, ᱟᱨᱮ, ᱦᱚᱸ, ᱵᱟᱹᱧ ᱵᱟᱲᱟᱭᱟ, ᱵᱟᱹᱧ ᱧᱮᱞ ᱟᱠᱟᱫᱟ᱾ ᱠᱨᱤᱥᱱᱟ ᱜᱚᱢᱠᱮ ᱛᱟᱹᱠᱤᱱ ᱢᱟ ᱟᱹᱞᱤᱧ ᱢᱟ ᱧᱮᱞ ᱵᱟᱲᱟ ᱟᱠᱟᱫ ᱞᱤᱧ ᱱᱚᱣᱟ ᱤᱭᱟᱹ ᱠᱚᱨᱮ, ᱥᱳᱥᱟᱞ ᱢᱤᱰᱤᱭᱟ ᱠᱚᱨᱮ ᱜᱮ᱾ ᱛᱮᱦᱮᱧ ᱩᱱᱠᱤᱱ ᱥᱟᱞᱟᱜ ᱧᱟᱯᱟᱢ ᱨᱮᱱᱟᱜ ᱟᱹᱰᱤ ᱫᱟᱣ ᱞᱤᱧ ᱧᱟᱢ ᱠᱮᱜᱼᱟ, ᱵᱟᱠᱷᱟᱱ ᱨᱚᱯᱚᱲ ᱨᱮᱱᱟᱜ ᱠᱤᱪᱷᱩ ᱛᱟᱠ ᱞᱤᱧ ᱧᱟᱢ ᱠᱮᱜᱼᱟ, ᱚᱱᱟᱛᱮ ᱟᱹᱰᱤ ᱨᱟᱹᱥᱠᱟᱹ ᱟᱨ ᱥᱟᱨᱦᱟᱣ᱾ ᱛᱚ ᱢᱟᱹᱡᱷᱤ ᱵᱟᱵᱟ ᱛᱟᱹᱠᱤᱱ ᱴᱷᱮᱱ ᱜᱮ ᱵᱤᱥᱮᱥ ᱟᱨᱫᱟᱥ ᱛᱟᱦᱮᱱ ᱠᱟᱱᱟ, ᱦᱳᱭ, ᱯᱟᱨᱜᱟᱱᱟ ᱵᱟᱵᱟ ᱛᱟᱹᱠᱤᱱ ᱴᱷᱮᱱ ᱜᱮ ᱟᱨᱫᱟᱥ ᱫᱚ ᱛᱟᱦᱮᱱ ᱠᱟᱱᱟ, ᱱᱚᱣᱟ ᱠᱚ ᱡᱤᱱᱤᱥ ᱨᱮ ᱟᱵᱚ ᱚᱠᱟᱨᱮ ᱠᱟᱹᱴᱤᱡ ᱠᱟᱹᱴᱤᱡ ᱨᱮ, ᱪᱷᱩᱛ ᱨᱮ, ᱪᱷᱟᱹᱴᱭᱟᱹᱨ ᱮᱢᱟᱱ ᱨᱮ, ᱟᱵᱚ ᱥᱟᱢᱟᱡᱤᱠ ᱨᱤᱛᱤ ᱱᱤᱛᱤ ᱨᱮ ᱟᱵᱚ ᱚᱠᱟ ᱠᱚᱨᱮ ᱵᱚᱫ ᱠᱷᱚᱨᱪᱚ ᱦᱩᱭᱩᱜ ᱠᱟᱱᱟ, ᱵᱮᱢᱚᱛᱞᱚᱵ ᱠᱷᱚᱨᱪᱟ ᱦᱩᱭᱩᱜ ᱠᱟᱱᱟ, ᱚᱱᱟ ᱠᱚ ᱪᱮᱫ ᱞᱮᱠᱟ ᱵᱚᱱ ᱞᱤᱢᱤᱴᱟ, ᱟᱨ ᱚᱱᱟ ᱠᱚ ᱵᱷᱟᱹᱜᱤ ᱦᱚᱨ ᱛᱮᱵᱚᱱ ᱟᱹᱜᱩᱭᱟ, ᱥᱤᱥᱴᱮᱢᱮᱴᱤᱠ ᱣᱮ ᱛᱮᱵᱚᱱ ᱟᱹᱜᱩᱭᱟ, ᱚᱱᱟ ᱠᱷᱚᱱ ᱯᱷᱟᱭᱫᱟ ᱥᱚᱢᱟᱡᱽ ᱦᱚᱸᱭ ᱯᱷᱟᱭᱫᱟᱜᱼᱟ, ᱡᱟᱦᱟᱸᱭ ᱦᱚᱲ ᱞᱟᱹᱜᱤᱫ ᱵᱚᱱ ᱠᱟᱹᱢᱤ ᱠᱟᱱᱟ ᱩᱱᱤ ᱦᱚᱸᱭ ᱯᱷᱟᱭᱫᱟᱜ ᱢᱟ, ᱥᱟᱹᱨᱤ ᱟᱨ ᱡᱚᱛᱷᱟᱛ ᱞᱮᱠᱟᱱ ᱯᱷᱟᱭᱫᱟ ᱛᱮ ᱯᱷᱟᱭᱫᱟᱜ ᱢᱟ᱾ ᱠᱷᱟᱹᱞᱤ ᱧᱮᱞ ᱡᱚᱝ ᱦᱚᱪᱚ, ᱞᱟᱹᱭ ᱡᱚᱝ ᱦᱚᱪᱚ ᱪᱮ ᱨᱚᱲ ᱵᱟᱲᱟ ᱡᱚᱝ ᱞᱮᱠᱟᱱ ᱯᱷᱟᱭᱫᱟ ᱫᱚ ᱵᱟᱝ ᱠᱟᱛᱮ, ᱢᱤᱫ ᱰᱚᱸᱰᱮᱠ ᱵᱟᱨ ᱰᱚᱸᱰᱮᱠᱟᱜ ᱫᱚ ᱵᱟᱝᱟ, ᱡᱩᱜᱽ ᱡᱩᱜᱽ ᱨᱮᱱᱟᱜ ᱵᱚᱱ ᱩᱭᱦᱟᱹᱨᱚᱜ ᱠᱷᱟᱱ ᱚᱱᱠᱟ ᱦᱤᱥᱟᱹᱵ ᱵᱚᱱ ᱠᱟᱹᱢᱤ ᱢᱟ᱾ ᱢᱟ ᱛᱚᱵᱮ ᱤᱱᱟᱹ ᱠᱚ ᱨᱚᱲ ᱠᱟᱛᱮ ᱟᱹᱞᱤᱧᱟᱜ ᱠᱟᱛᱷᱟ ᱫᱚᱞᱤᱧ ᱛᱚᱯᱟᱜ ᱠᱮᱫᱟ᱾ ᱟᱨ ᱢᱤᱫ ᱫᱷᱟᱣ ᱡᱚᱦᱟᱨ᱾ ᱥᱟᱨᱦᱟᱣ᱾ ᱱᱚᱣᱟ ᱠᱚ ᱤᱫᱤ ᱠᱟᱛᱮ ᱦᱚᱸ ᱪᱟᱨᱪᱟ ᱦᱩᱭ ᱟᱠᱟᱱ ᱜᱮᱭᱟ ᱵᱷᱩᱵᱮᱱᱫᱨᱚ ᱜᱚᱢᱠᱮ ᱛᱟᱹᱠᱤᱱ ᱥᱟᱞᱟᱜ ᱫᱚ᱾ ᱟᱨ ᱱᱚᱣᱟ ᱞᱮᱠᱟᱱᱟᱜ ᱠᱟᱹᱢᱤ ᱦᱚᱨᱟ ᱠᱚᱜᱮ ᱟᱹᱠᱤᱱ ᱦᱚᱸ ᱠᱤᱱ ᱫᱩ ᱫᱮᱞᱟ ᱟᱫ ᱞᱤᱧ ᱜᱮᱭᱟ ᱛᱟᱦᱮᱸᱫ᱾ ᱟᱨ ᱱᱚᱣᱟ ᱞᱮᱠᱟᱱ ᱩᱭᱦᱟᱹᱨ ᱦᱚᱲ ᱠᱟᱱ ᱜᱮᱭᱟ ᱠᱤᱱ᱾ ᱟᱫᱚ ᱡᱟᱦᱟᱸ ᱜᱮ, ᱢᱟ ᱯᱷᱟᱭᱱᱮᱞ ᱮᱱᱠᱷᱟᱡ ᱫᱚ ᱵᱷᱩᱵᱮᱱ ᱜᱚᱢᱠᱮ, ᱟᱹᱵᱤᱱ ᱢᱤᱫᱴᱟᱝ ᱯᱷᱟᱭᱱᱮᱞ ᱜᱮ ᱢᱤᱫᱴᱤᱡ ᱨᱚᱲ ᱠᱟᱛᱮᱫ ᱵᱚᱱ ᱢᱩᱪᱟᱹᱫᱟ᱾ ᱟᱹᱞᱤᱧ ᱦᱚᱸ ᱱᱤᱛᱚᱜ ᱚᱯᱷᱤᱥ ᱠᱷᱚᱡ ᱠᱚ ᱱᱤᱛᱚᱜ ᱵᱟᱨ ᱵᱟᱨ ᱠᱚ ᱯᱷᱳᱱ ᱟᱹᱞᱤᱧ ᱠᱟᱱᱟ, ᱦᱮᱸ ᱪᱮ? ᱢᱟ ᱟᱹᱵᱤᱱ ᱢᱩᱪᱟᱹᱫ ᱠᱟᱛᱮᱫ ᱛᱮᱦᱮᱧᱟᱜ ᱫᱚ, ᱟᱨ ᱟᱹᱰᱤ ᱟᱹᱰᱤ ᱥᱟᱨᱦᱟᱣ, ᱛᱮᱦᱮᱧ ᱵᱤᱱ ᱦᱮᱡ ᱟᱠᱟᱱᱟ, ᱟᱹᱰᱤ ᱪᱮᱨᱦᱟ ᱯᱚᱡᱤᱴᱤᱵᱷ ᱜᱟᱞᱢᱟᱨᱟᱣ ᱦᱩᱭᱮᱱᱟ᱾ ᱟᱨ ᱱᱚᱣᱟ ᱫᱚ ᱛᱟᱵᱚ ᱛᱮᱦᱮᱧ ᱦᱟᱸᱜ ᱨᱮᱠᱚᱨᱰ ᱟᱠᱟᱱᱟ, ᱥᱳᱥᱟᱞ ᱢᱤᱰᱤᱭᱟ ᱨᱮᱵᱚᱱ ᱟᱲᱟᱜᱟ᱾ ᱟᱨ ᱢᱟ ᱟᱹᱵᱤᱱ ᱢᱩᱪᱟᱹᱫ ᱡᱟᱦᱟᱸ ᱜᱮ ᱨᱚᱲ ᱠᱟᱛᱮᱫ ᱛᱮᱦᱮᱧᱟᱜ ᱫᱚᱵᱚᱱ ᱪᱟᱵᱟᱭᱮᱫᱼᱟ᱾ ᱵᱷᱩᱵᱮᱱ ᱜᱚᱢᱠᱮ, ᱟᱹᱵᱤᱱᱟᱜ ᱢᱩᱪᱟᱹᱫ ᱠᱚᱢᱮᱱᱴᱥ ᱠᱟᱛᱮᱫ ᱢᱟ ᱛᱚᱵᱮ ᱵᱚᱱ ᱢᱩᱪᱟᱹᱫᱟ ᱵᱚᱱ᱾ ᱟᱵᱚ ᱴᱷᱮᱱ ᱡᱟᱦᱟᱸ ᱦᱤᱞᱳᱜ ᱟᱵᱚᱣᱟᱜ ᱯᱩᱭᱥᱟᱹ ᱟᱵᱚ ᱴᱷᱮᱱ ᱜᱮ ᱢᱮᱱᱟᱜᱼᱟ, ᱡᱟᱦᱟᱸ ᱪᱟᱹᱠᱨᱤᱭᱟ, ᱞᱮᱠᱤᱱ ᱵᱤᱡᱽᱱᱮᱥ ᱫᱚ ᱟᱹᱵᱤᱱ ᱡᱩᱫᱤ ᱵᱤᱱ ᱠᱚᱢᱯᱮᱭᱟᱨᱟ, ᱟᱹᱵᱤᱱ ᱵᱤᱡᱽᱱᱮᱥ ᱫᱚ ᱯᱤᱲᱦᱤ ᱫᱟᱨ ᱯᱤᱲᱦᱤ ᱵᱤᱱ ᱴᱨᱟᱱᱥᱯᱷᱟᱨ ᱫᱟᱲᱮᱭᱟᱜᱼᱟ, ᱯᱤᱲᱦᱤ ᱫᱟᱨ ᱯᱤᱲᱦᱤ ᱵᱤᱱ ᱴᱨᱟᱱᱥᱯᱷᱟᱨ ᱫᱟᱲᱮᱭᱟᱜᱼᱟ᱾ ᱟᱫᱚ ᱟᱵᱚ ᱫᱚ ᱚᱱᱮ ᱵᱤᱡᱽᱱᱮᱥ ᱫᱚ ᱵᱟᱝ ᱞᱟᱹᱭ ᱠᱟᱛᱮ ᱱᱚᱠᱨᱤ ᱞᱟᱹᱭ ᱟᱵᱤᱱᱟᱭ, ᱢᱟᱱᱮ ᱱᱚᱠᱚᱨ, ᱢᱟᱱᱮ ᱜᱩᱛᱤᱜ ᱢᱮ, ᱚᱞ ᱯᱟᱲᱦᱟᱣ ᱠᱟᱛᱮ ᱜᱩᱛᱤᱜ ᱢᱮ᱾ ᱟᱫᱚ ᱠᱚᱢᱯᱮᱭᱟᱨᱮᱵᱚᱞ, ᱟᱹᱵᱤᱱ ᱢᱟᱨᱣᱟᱲᱤᱭᱟᱜ ᱵᱤᱱ ᱧᱮᱞᱟ, ᱯᱟᱧᱡᱟᱵᱤᱭᱟᱜ ᱵᱤᱱ ᱧᱮᱞᱟ, ᱢᱩᱥᱚᱞᱢᱟᱱᱟᱜ ᱵᱤᱱ ᱧᱮᱞᱟ, ᱱᱩᱠᱩ ᱫᱚ ᱪᱟᱹᱠᱨᱤ ᱫᱚ ᱰᱷᱮᱨ ᱫᱚ ᱵᱟᱠᱚ ᱪᱟᱹᱠᱨᱤᱭᱟ, ᱱᱩᱠᱩ ᱫᱚᱠᱚ ᱵᱤᱡᱽᱱᱮᱥᱟ᱾ ᱛᱟᱭᱱᱚᱢ ᱱᱚᱣᱟ ᱥᱟᱣᱟᱞ ᱦᱮᱡ ᱮᱱᱟ ᱡᱮ ᱢᱟᱨᱣᱟᱲᱤ, ᱯᱟᱧᱡᱟᱵᱤ ᱟᱨ ᱱᱩᱠᱩ ᱢᱩᱥᱞᱟᱹ ᱪᱮᱫ ᱛᱟᱠᱚ ᱵᱮᱵᱚᱥᱛᱷᱟ ᱢᱮᱱᱟᱜᱼᱟ ᱡᱟᱦᱟᱸ ᱠᱷᱟᱹᱛᱤᱨ ᱛᱮ ᱱᱩᱠᱩ ᱯᱷᱟᱱᱰ ᱠᱚ ᱧᱟᱢᱮᱜᱼᱟ᱾ ᱟᱫᱚ ᱚᱱᱟ ᱟᱹᱰᱤ ᱜᱟᱱ ᱡᱤᱱᱤᱥ ᱞᱤᱧ ᱥᱴᱟᱰᱤ ᱠᱮᱜᱼᱟ, ᱣᱟᱨᱞᱰ ᱵᱮᱝᱠ ᱨᱮᱱᱟᱜ ᱦᱚᱸᱞᱤᱧ ᱧᱮᱞ ᱠᱮᱫᱟ᱾ ᱟᱫᱚ ᱚᱱᱠᱟᱛᱮ ᱧᱟᱢ ᱮᱱᱟ ᱡᱮ ᱣᱟᱨᱞᱰ ᱵᱮᱝᱠ ᱨᱮᱦᱚᱸ ᱢᱮᱱᱟᱜᱼᱟ ᱦᱚᱨ ᱯᱩᱭᱥᱟᱹ ᱦᱟᱛᱟᱣ ᱨᱮᱱᱟᱜ᱾ ᱫᱚᱥᱟᱨ ᱦᱩᱭᱩᱜ ᱠᱟᱱᱟ, ᱟᱹᱵᱤᱱ ᱨᱤᱡᱟᱨᱵᱷ ᱵᱮᱝᱠ ᱨᱮᱱᱟᱜ ᱦᱚᱸ ᱰᱟᱭᱨᱮᱠᱴ ᱢᱮᱱᱟᱜᱼᱟ, ᱱᱩᱭ ᱵᱮᱝᱠ ᱡᱩᱫᱤ ᱵᱟᱭ ᱯᱨᱤᱯᱷᱟᱨ ᱵᱤᱱᱟ᱾ ᱟᱨ ᱛᱮᱥᱟᱨ ᱢᱮᱱᱟᱜᱼᱟ, ᱩᱱᱠᱩ ᱫᱚ ᱡᱟᱠᱟᱛ ᱥᱤᱥᱴᱮᱢ ᱢᱮᱱᱟᱜᱼᱟ, ᱡᱟᱠᱟᱛ᱾ ᱢᱟᱨᱣᱟᱲᱤ ᱠᱚᱠᱚ ᱢᱮᱱᱟ, ᱢᱩᱥᱚᱞᱢᱟᱱ ᱠᱚ ᱭᱟ ᱯᱟᱧᱡᱟᱵᱤ ᱠᱚᱫᱚ ᱡᱟᱠᱟᱛ ᱢᱮᱱᱟᱜᱼᱟ, ᱚᱱᱟ ᱡᱟᱠᱟᱛ ᱨᱮ ᱯᱩᱭᱥᱟᱹ ᱠᱚ ᱡᱚᱢᱟᱭᱟ ᱟᱨ ᱩᱱᱤ ᱡᱟᱠᱟᱛ ᱜᱮ ᱟᱠᱚ ᱜᱮᱨᱮᱱᱴᱟᱨᱮ ᱵᱮᱱᱟᱜᱼᱟ᱾ ᱟᱫᱚ ᱟᱵᱚᱨᱮ ᱚᱱᱟ ᱡᱤᱱᱤᱥ ᱜᱮ ᱛᱟᱭᱱᱚᱢ ᱞᱤᱧ ᱠᱩᱞᱤ ᱵᱟᱲᱟ ᱠᱮᱫ ᱠᱚᱣᱟ ᱦᱟᱲᱟᱢ ᱠᱚ, ᱢᱮᱱᱮᱧ ᱟᱵᱚᱣᱟᱜ ᱥᱮᱫᱟᱭ ᱪᱮᱫ ᱵᱮᱵᱚᱥᱛᱷᱟ ᱛᱟᱦᱮᱸ ᱠᱟᱱᱟ ᱡᱟᱦᱟᱸᱛᱮ ᱟᱵᱚᱣᱟᱜ ᱢᱤᱫᱴᱤᱡ ᱟᱨᱛᱷᱤᱠ ᱥᱨᱳᱛ ᱛᱟᱦᱮᱸ ᱠᱟᱱᱟ, ᱫᱟᱲᱮ ᱛᱟᱦᱮᱸ ᱠᱟᱱᱟ᱾ ᱟᱫᱚ ᱩᱱᱠᱩ ᱠᱚ ᱞᱟᱹᱭ ᱠᱮᱫᱟ, ᱵᱟᱝ, ᱟᱵᱚᱣᱟᱜ ᱦᱚᱸ ᱛᱟᱦᱮᱸ ᱠᱟᱱᱟ, ᱢᱤᱫ ᱪᱩᱯᱩᱫ ᱪᱟᱣᱞᱮ ᱫᱚᱦᱚ, ᱚᱱᱟ ᱫᱚ ᱢᱩᱨᱟᱹᱭ ᱠᱚ ᱢᱮᱱᱟ, ᱢᱩᱨᱟᱹᱭ᱾ ᱟᱫᱚ ᱚᱱᱠᱟᱛᱮ ᱛᱟᱭᱱᱚᱢ ᱱᱚᱣᱟ ᱢᱩᱨᱟᱹᱭ ᱵᱟᱞᱟ ᱫᱚ ᱟᱵᱚ ᱱᱚᱛᱮ ᱫᱚ ᱥᱟᱱᱛᱟᱲ ᱫᱚ ᱟᱵᱚ ᱢᱩᱨᱟᱹᱭ ᱵᱚᱱ ᱢᱮᱱᱮᱫᱟ, ᱦᱟᱱᱛᱮ ᱨᱮ ᱜᱚᱸᱰ ᱟᱹᱫᱤᱵᱟᱹᱥᱤ ᱱᱚᱣᱟ ᱫᱚ ᱵᱟᱨᱟᱨ ᱠᱚ ᱢᱮᱱᱟ᱾ ᱟᱫᱚ ᱱᱚᱣᱟ ᱵᱟᱨᱟᱨ ᱥᱤᱥᱴᱮᱢ ᱛᱮ ᱥᱟᱹᱨᱤ ᱜᱮᱞᱤᱧ ᱧᱮᱞ ᱠᱮᱜᱼᱟ, ᱟᱹᱵᱤᱱ ᱡᱩᱫᱤ ᱤᱢᱟᱱᱫᱟᱨᱤ ᱛᱮ ᱟᱵᱚ ᱡᱮᱢᱚᱱ ᱱᱤᱛᱚᱜ ᱟᱡᱟᱜ ᱥᱚᱨᱠᱟᱨ ᱞᱮᱠᱷᱟ ᱦᱤᱥᱟᱹᱵ ᱛᱮ 12 ᱠᱟᱨᱳᱲ ᱟᱹᱫᱤᱢ ᱢᱮᱱᱟᱜ ᱵᱚᱱᱟ, ᱟᱨ ᱱᱤᱛᱚᱜ ᱫᱚ 20 ᱠᱟᱨᱳᱲ ᱵᱚᱱ ᱦᱩᱭᱩᱜ ᱠᱟᱱᱟ ᱢᱚᱴᱟᱢᱩᱴᱤ᱾ ᱡᱩᱫᱤ ᱟᱵᱚ 10 ᱠᱟᱨᱳᱲ ᱦᱚᱸ ᱵᱟᱝ, 2 ᱠᱟᱨᱳᱲ ᱠᱷᱚᱱ ᱜᱮᱵᱚᱱ ᱮᱦᱚᱵᱟ ᱵᱤᱡᱽᱱᱮᱥ, ᱥᱟᱞᱠᱷᱟᱱ ᱢᱩᱨᱢᱩ ᱢᱮᱱ ᱵᱟᱲᱟᱭᱟᱭ ᱱᱚᱣᱟ ᱠᱟᱛᱷᱟ, ᱞᱮᱠᱤᱱ ᱱᱚᱣᱟ ᱵᱟᱭ ᱥᱟᱠᱥᱮᱥᱚᱜ ᱠᱟᱱᱟ᱾ ᱪᱮᱫᱟᱜ ᱥᱮ ᱭᱩᱛᱷ ᱠᱚ ᱱᱚᱣᱟ ᱡᱤᱱᱤᱥ ᱵᱟᱝ ᱠᱚ ᱵᱩᱡᱷᱟᱹᱣ ᱟᱠᱟᱫᱼᱟ᱾ ᱭᱩᱛᱷ ᱠᱚ, ᱚᱞ ᱯᱟᱲᱦᱟᱣ ᱜᱤᱫᱽᱨᱟᱹ ᱱᱚᱣᱟ ᱵᱟᱝ ᱠᱚ ᱵᱩᱡᱷᱟᱹᱣ ᱧᱟᱢᱮᱜᱼᱟ᱾ ᱟᱨ ᱟᱵᱚᱨᱮᱱ ᱡᱟᱦᱟᱸᱭ ᱜᱮ ᱱᱚᱠᱨᱤ ᱯᱮᱥᱟ ᱦᱚᱲ, ᱨᱳᱡᱽᱜᱟᱨ ᱢᱩᱠᱷ ᱦᱚᱲ, ᱡᱮᱛᱮ ᱜᱮ ᱢᱟᱱᱦᱟ ᱰᱮᱞᱤ ᱟᱵᱚ 20 ᱴᱟᱠᱟ ᱠᱷᱚᱱ 50 ᱴᱟᱠᱟ ᱵᱚᱱ ᱠᱷᱚᱨᱪᱟ ᱜᱤᱰᱤ ᱠᱟᱜ ᱠᱟᱱᱟ᱾ ᱟᱫᱚ ᱟᱹᱞᱤᱧ ᱫᱚ ᱠᱷᱚᱨᱪᱟ ᱫᱚ ᱵᱟᱹᱞᱤᱧ ᱢᱟᱱᱟᱭᱮᱫ ᱵᱚᱱᱟ, ᱠᱷᱚᱨᱪᱟᱭ ᱢᱟ, ᱞᱮᱠᱤᱱ ᱚᱱᱟ ᱠᱷᱚᱱ ᱰᱮᱞᱤ ᱡᱩᱫᱤ 5 ᱴᱟᱠᱟ ᱜᱮᱢ ᱥᱟᱨᱮᱡᱟ, ᱟᱨ ᱚᱱᱟ ᱡᱩᱫᱤ ᱟᱢᱟᱜ ᱞᱟᱭᱤᱯᱷ ᱞᱟᱹᱜᱤᱫ, ᱟᱢᱟᱜ ᱞᱟᱹᱜᱤᱫ ᱚᱱᱟ ᱡᱩᱫᱤᱢ ᱥᱮᱵᱷᱤᱝᱟ, ᱟᱨ ᱴᱷᱮᱱᱮᱢ ᱤᱭᱩᱱᱟᱭᱤᱴ ᱮᱢ ᱰᱤᱯᱚᱡᱤᱴᱟ, ᱤᱱᱟᱹᱠᱷᱟᱱ ᱚᱱᱟ ᱛᱤᱱ ᱢᱟᱨᱟᱝ ᱯᱷᱟᱱᱰ ᱵᱮᱱᱟᱜᱼᱟ᱾ ᱟᱨ ᱱᱚᱣᱟ ᱯᱷᱟᱱᱰ ᱜᱮ ᱩᱱᱤ ᱡᱩᱫᱤ ᱜᱟᱨᱮᱱᱴᱤ, ᱟᱵᱚ ᱥᱚᱢᱟᱡᱽ ᱨᱮ ᱡᱟᱦᱟᱸ ᱛᱤᱱᱟᱹᱜ ᱜᱮ ᱵᱮᱨᱳᱡᱽᱜᱟᱨ ᱢᱮᱱᱟᱜ ᱠᱚᱣᱟ, ᱡᱟᱦᱟᱸ ᱟᱱᱮᱢᱯᱞᱚᱭᱮᱰ ᱢᱮᱱᱟᱜ ᱠᱚᱣᱟ, ᱱᱩᱠᱩ ᱜᱮ ᱱᱚᱣᱟ ᱨᱳᱡᱽᱜᱟᱨ ᱦᱚᱸᱠᱚ ᱧᱟᱢᱟ ᱟᱨ ᱚᱱᱟ ᱯᱷᱟᱱᱰ ᱦᱚᱸᱠᱚ ᱧᱟᱢᱟ᱾ ᱟᱨ ᱜᱚᱵᱷᱚᱨᱱᱢᱮᱱᱴ ᱴᱷᱮᱱ ᱟᱵᱚ ᱵᱟᱵᱚᱱ ᱟᱥᱨᱤᱛᱚᱜᱼᱟ, ᱪᱮ ᱵᱮᱝᱠ ᱴᱷᱮᱱ ᱵᱟᱵᱚᱱ ᱟᱥᱨᱤᱛᱚᱜᱼᱟ᱾ ᱛᱟᱭᱱᱚᱢ ᱵᱮᱝᱠ ᱟᱵᱚ ᱵᱚᱱ ᱤᱪᱪᱷᱟᱭᱟ, ᱵᱮᱝᱠ ᱵᱚᱱ ᱫᱩᱲᱩᱵ ᱫᱟᱲᱮᱭᱟᱭᱟ, ᱵᱮᱝᱠ ᱵᱚᱱ ᱚᱸᱰᱮ ᱠᱷᱚᱱ ᱵᱚᱱ ᱞᱟᱜᱟ ᱫᱟᱲᱮᱭᱟᱭᱟ᱾ ᱟᱫᱚ ᱱᱚᱣᱟ ᱠᱮᱯᱟᱥᱤᱴᱤ ᱢᱮᱱᱟᱜᱼᱟ᱾ ᱪᱮᱫᱟᱜ ᱥᱮ ᱢᱮᱱ ᱡᱤᱱᱤᱥ ᱫᱚ, ᱟᱹᱰᱤ ᱢᱟᱨᱟᱝ ᱡᱤᱱᱤᱥ ᱯᱚᱡᱤᱴᱤᱵᱷᱤᱴᱤ ᱫᱚ ᱱᱚᱣᱟ ᱠᱟᱱᱟ ᱡᱮ ᱟᱹᱫᱤᱵᱟᱹᱥᱤ ᱴᱷᱮᱱ ᱫᱚ ᱦᱟᱥᱟ ᱢᱮᱱᱟᱜᱼᱟ, ᱮᱠ, ᱫᱚᱥᱟᱨ ᱢᱮᱱᱟᱜᱼᱟ ᱨᱤᱥᱳᱨᱥ, ᱛᱮᱥᱟᱨ ᱢᱮᱱᱟᱜᱼᱟ ᱢᱟᱨᱠᱮᱴ᱾ ᱛᱤᱱᱟᱹᱜ ᱢᱟᱨᱟᱝ ᱡᱤᱱᱤᱥ, ᱠᱷᱟᱹᱞᱤ ᱠᱮᱵᱚᱞ ᱢᱤᱫᱴᱤᱡ ᱡᱤᱱᱤᱥ ᱵᱟᱹᱱᱩᱜ ᱟᱱᱟ ᱯᱩᱱᱭᱟᱹ ᱨᱮ, ᱚᱱᱟ ᱦᱩᱭᱩᱜ ᱠᱟᱱᱟ ᱢᱚᱱᱤᱴᱟᱨᱤ, ᱢᱟᱱᱮ ᱤᱠᱳᱱᱚᱢᱤᱠ ᱯᱷᱟᱱᱰ ᱛᱟᱵᱚᱱ ᱵᱟᱹᱱᱩᱜ ᱟᱱᱟ᱾ ᱱᱚᱣᱟ ᱨᱤᱥᱳᱨᱥ ᱢᱤᱫᱴᱤᱡ ᱛᱟᱵᱚᱱ ᱵᱟᱹᱱᱩᱜ ᱟᱱᱟ᱾ ᱯᱮᱭᱟ ᱡᱤᱱᱤᱥ ᱟᱵᱚ ᱴᱷᱮᱱ ᱟᱹᱰᱤ ᱯᱚᱡᱤᱴᱤᱵᱷᱤᱴᱤ ᱡᱤᱱᱤᱥ ᱢᱮᱱᱟᱜᱼᱟ᱾ ᱟᱫᱚ ᱚᱱᱟ ᱯᱚᱡᱤᱴᱤᱵᱷᱤᱴᱤ ᱟᱵᱚ ᱵᱟᱝᱵᱚᱱ ᱵᱤᱪᱟᱹᱨ ᱢᱤᱫ ᱟᱠᱟᱫ ᱠᱷᱟᱹᱛᱤᱨ ᱛᱮ ᱵᱟᱵᱚᱱ ᱴᱷᱤᱠᱟᱹ ᱫᱟᱲᱮᱭᱟᱜ ᱠᱟᱱᱟ ᱦᱟᱹᱛᱤ ᱞᱮᱠᱟ᱾ ᱟᱫᱚ ᱚᱱᱟ ᱡᱤᱱᱤᱥ ᱜᱮ ᱦᱩᱱᱟᱹᱝ ᱟᱵᱚ ᱡᱩᱫᱤ ᱥᱟᱱᱟᱢ ᱠᱚ ᱜᱚᱴᱟ ᱥᱮᱫ ᱵᱚᱱ ᱪᱮᱥᱴᱟᱭᱮᱫᱼᱟ, ᱠᱤᱱᱛᱩ ᱜᱟᱱ ᱡᱟᱦᱟᱱᱟᱜ ᱟᱵᱚ ᱵᱚᱱ ᱵᱤᱡᱽᱱᱮᱥ ᱵᱟᱲᱟᱭᱮᱫᱼᱟ, ᱟᱹᱞᱤᱧ ᱦᱚᱸ ᱵᱤᱡᱽᱱᱮᱥ ᱨᱮ ᱠᱟᱹᱡ ᱞᱤᱧ ᱠᱷᱚᱡᱟ ᱧᱚᱜ ᱟᱠᱟᱱᱟ, ᱟᱫᱚ ᱚᱱᱟᱛᱮ ᱵᱤᱡᱽᱱᱮᱥ ᱞᱤᱧ ᱯᱨᱤᱯᱷᱟᱨᱟ᱾ ᱟᱨ ᱜᱤᱫᱽᱨᱟᱹ ᱦᱚᱸᱞᱤᱧ ᱞᱟᱹᱭ ᱟᱹᱠᱤᱱᱟ ᱡᱮ ᱚᱞ ᱯᱟᱲᱦᱟᱣ ᱫᱚ ᱚᱞ ᱯᱟᱲᱦᱟᱜ ᱯᱮ, ᱞᱮᱠᱤᱱ ᱱᱚᱠᱨᱤ ᱟᱥᱟ ᱛᱮᱫᱚ ᱟᱞᱚᱯᱮ ᱚᱞ ᱯᱟᱲᱦᱟᱜᱼᱟ᱾ ᱡᱮ ᱤᱧ ᱢᱤᱫᱴᱤᱡ ᱱᱚᱝᱠᱟᱱ ᱥᱚᱯᱷᱚᱞ ᱵᱤᱡᱽᱱᱮᱥᱢᱮᱱ ᱤᱧ ᱵᱮᱱᱟᱣᱟ, ᱛᱟᱠᱤ ᱤᱧ ᱯᱤᱲᱦᱤ ᱫᱟᱨ ᱯᱤᱲᱦᱤ ᱟᱨ ᱤᱧ ᱢᱤᱫ ᱫᱤᱱ ᱨᱮ ᱠᱚᱢ ᱥᱮ ᱠᱚᱢ 20-30 ᱦᱟᱡᱟᱨ ᱠᱟᱢᱟᱣ ᱨᱮᱱᱟᱜ, 50 ᱦᱟᱡᱟᱨ, 1 ᱞᱟᱠᱷ ᱠᱟᱢᱟᱣ ᱨᱮᱱᱟᱜ ᱤᱧ ᱚᱱᱟ ᱠᱮᱯᱮᱵᱚᱞ ᱤᱧ ᱵᱮᱱᱟᱜ ᱢᱟ᱾ ᱟᱨ ᱵᱟᱠᱷᱟᱱ ᱥᱚᱢᱟᱡᱽ ᱟᱹᱵᱤᱱ ᱱᱤᱛᱚᱜᱟᱜ ᱡᱩᱜᱽ ᱨᱮ ᱛᱤᱱᱟᱹᱜ ᱴᱟᱯᱷᱚᱜ ᱠᱟᱱᱟ, ᱠᱷᱚᱨᱪᱟ ᱛᱤᱱᱟᱹᱜ ᱵᱟᱲᱦᱟᱜ ᱠᱟᱱᱟ᱾ ᱟᱨ ᱛᱮᱦᱮᱧ ᱡᱩᱫᱤ ᱟᱹᱵᱤᱱ ᱨᱳᱡᱽᱜᱟᱨ ᱟᱹᱵᱤᱱ, ᱱᱚᱠᱨᱤ ᱟᱹᱵᱤᱱ, ᱱᱚᱠᱨᱤ ᱟᱹᱵᱤᱱ ᱛᱤᱱᱟᱹᱜ ᱵᱤᱱ ᱯᱮᱢᱮᱱᱴ ᱵᱤᱱ ᱧᱟᱢᱟ? ᱢᱩᱥᱠᱤᱞ ᱛᱮ 60 ᱦᱟᱡᱟᱨ, 70 ᱦᱟᱡᱟᱨ ᱞᱤᱢᱤᱴ ᱨᱮᱵᱤᱱ ᱧᱟᱢᱟ᱾ ᱟᱫᱚ ᱚᱱᱟ ᱠᱷᱚᱱ ᱱᱚᱣᱟ ᱵᱤᱡᱽᱱᱮᱥ ᱫᱚ ᱟᱱᱞᱤᱢᱤᱴ ᱠᱟᱱᱟ᱾ ᱵᱩᱡᱷᱟᱹᱣ ᱵᱤᱱ, ᱪᱷᱟᱹᱛᱤᱠ ᱠᱚ ᱢᱮᱱᱟᱜ ᱠᱚᱣᱟ, 4 ᱠᱟᱴᱷᱟ ᱦᱚᱸ ᱵᱟᱹᱱᱩᱜ ᱛᱟᱠᱚᱣᱟ ᱦᱟᱥᱟ, 4 ᱠᱟᱴᱷᱟ ᱦᱟᱥᱟ ᱦᱚᱸ ᱵᱟᱹᱱᱩᱜ ᱟᱱᱟ, ᱚᱸᱰᱮ ᱜᱮ ᱫᱚᱠᱟᱱ ᱟᱠᱟᱫ ᱢᱤᱫ ᱠᱚᱬ ᱨᱮ, ᱟᱨ ᱚᱸᱰᱮ ᱜᱮᱠᱚ ᱛᱟᱦᱮᱱ ᱠᱟᱱᱟ ᱯᱚᱨᱤᱵᱟᱨ᱾ ᱟᱨ ᱟᱵᱚ ᱠᱷᱚᱱ ᱵᱮᱥ ᱠᱚ ᱯᱩᱭᱥᱟᱹ ᱠᱚ ᱠᱟᱢᱟᱣᱮᱫᱼᱟ ᱱᱚᱠᱨᱤ ᱣᱟᱞᱟ ᱠᱷᱚᱱ, ᱟᱨ ᱵᱮᱥ ᱥᱴᱮᱴᱟᱥ ᱟᱨ ᱵᱮᱥ ᱩᱱᱠᱩᱣᱟᱜ ᱛᱟᱠᱚ ᱨᱟᱦᱟᱱ ᱥᱟᱦᱟᱱ ᱟᱨ ᱯᱷᱮᱢᱮᱞᱤ ᱩᱱᱠᱩᱣᱟᱜ ᱡᱟᱦᱟᱸ ᱜᱮ ᱦᱚᱨᱚᱜ ᱵᱟᱸᱫᱮ ᱮᱢᱟᱱ ᱛᱮᱭᱟᱜ ᱡᱚᱢ ᱧᱩ ᱟᱵᱚᱣᱟᱜ ᱠᱷᱚᱱ ᱵᱮᱥ ᱥᱴᱮᱱᱰᱟᱨᱰ ᱠᱚ ᱡᱚᱢᱟ᱾ ᱛᱚ ᱤᱱᱟᱹ ᱠᱷᱟᱱ ᱠᱚᱢᱯᱮᱭᱟᱨ ᱵᱤᱱ ᱡᱮ ᱟᱵᱚ ᱫᱚ ᱢᱟᱱᱮ 3 ᱢᱟᱹᱦᱱᱟᱹ ᱵᱚᱱ ᱠᱷᱟᱴᱟᱜᱼᱟ, ᱞᱮᱠᱤᱱ 30 ᱢᱤᱱᱤᱴ ᱟᱜ ᱵᱟᱵᱚᱱ ᱠᱟᱹᱢᱤᱭᱟ᱾ ᱤᱱᱟᱹ ᱠᱷᱟᱱ ᱚᱠᱟ ᱠᱷᱚᱱ ᱵᱤᱱ ᱞᱟᱦᱟᱜᱼᱟ? ᱟᱫᱚ ᱟᱹᱞᱤᱧ ᱫᱚ ᱚᱱᱟ ᱛᱮᱞᱤᱧ ᱢᱮᱱᱮᱫᱼᱟ, ᱦᱟᱸ, 3 ᱢᱟᱹᱦᱱᱟᱹ ᱟᱜ ᱦᱚᱸᱵᱚᱱ ᱠᱟᱹᱢᱤᱭᱟ ᱟᱨ 30 ᱢᱤᱱᱤᱴ ᱟᱜ ᱦᱚᱸᱵᱚᱱ ᱠᱟᱹᱢᱤᱭᱟ᱾ ᱪᱤᱠᱟ ᱵᱟᱵᱚᱱ ᱠᱤᱥᱟᱹᱬᱚᱜᱼᱟ? ᱦᱟᱥᱟ ᱢᱟ ᱢᱮᱱᱟᱜ ᱜᱮᱭᱟ, ᱨᱤᱥᱳᱨᱥ ᱢᱮᱱᱟᱜ ᱜᱮᱭᱟ, ᱢᱟᱨᱠᱮᱴ ᱟᱵᱚ ᱠᱟᱱᱟ ᱵᱚᱱ᱾ ᱠᱮᱵᱚᱞ ᱚᱱᱟ ᱥᱚᱪ ᱩᱭᱦᱟᱹᱨ ᱛᱮᱫ ᱵᱚᱫᱚᱞ ᱦᱩᱭᱩᱜᱼᱟ, ᱢᱟᱱᱮ ᱦᱟᱸᱰᱮ ᱠᱷᱚᱱ ᱱᱟᱛᱮ ᱦᱤᱡᱩᱜ ᱢᱮ, ᱤᱱᱟᱹᱜ ᱜᱮ ᱠᱷᱟᱹᱞᱤ ᱥᱴᱟᱭᱤᱞ ᱛᱮᱫ ᱪᱮᱧᱡᱽ ᱦᱩᱭᱩᱜᱼᱟ᱾ ᱥᱴᱟᱭᱤᱞ ᱜᱮᱵᱚᱱ ᱪᱮᱧᱡᱽ ᱠᱮᱫ ᱠᱷᱟᱱ ᱜᱮ ᱟᱵᱚ ᱱᱩᱠᱩ ᱪᱷᱟᱹᱛᱤᱠ ᱠᱮ ᱥᱟᱶ ᱛᱟᱯᱟᱢ ᱦᱚᱸ ᱵᱟᱭ ᱦᱩᱭᱩᱜᱼᱟ, ᱫᱟᱯᱟᱞ ᱦᱚᱸ ᱵᱟᱭ ᱦᱩᱭᱩᱜᱼᱟ, ᱪᱮᱫ ᱦᱚᱸ ᱵᱟᱭ ᱪᱤᱠᱟ ᱦᱩᱭᱩᱜᱼᱟ᱾ ᱢᱟ ᱠᱚᱞ ᱠᱩᱞᱤ ᱛᱮᱜᱮ ᱱᱩᱠᱩ ᱵᱚᱱ ᱦᱟᱨᱟᱣ ᱠᱚᱣᱟ ᱟᱨ ᱵᱚᱱ ᱡᱤᱛᱠᱟᱹᱨᱚᱜᱼᱟ᱾ ᱟᱨ ᱵᱚᱱ ᱠᱤᱥᱟᱹᱬᱚᱜ ᱨᱮᱱᱟᱜ ᱫᱚ ᱟᱹᱰᱤ ᱟᱞᱜᱟ ᱜᱮᱭᱟ᱾ ᱧᱮᱞ ᱧᱟᱢ ᱟᱠᱟᱫ ᱞᱤᱧ ᱟᱹᱞᱤᱧ ᱫᱚ, ᱚᱱᱟ ᱢᱟᱱᱮ ᱜᱟᱱᱚᱜ ᱠᱟᱱᱟ, ᱠᱮᱵᱚᱞ ᱟᱵᱚ ᱵᱟᱵᱚᱱ ᱮᱦᱚᱵᱮᱜᱼᱟ᱾ ᱮᱦᱚᱵᱟᱵᱚᱱ ᱟᱨ ᱦᱚᱲ ᱵᱚᱱ ᱯᱨᱮᱨᱤᱛ ᱠᱚᱣᱟ᱾ ᱯᱟᱹᱛᱭᱟᱹᱣ ᱢᱮᱱᱟᱜᱼᱟ᱾ ᱟᱨ 1 ᱠᱷᱚᱱ 2 2 ᱥᱟᱞ ᱵᱷᱤᱛᱨᱤ ᱛᱮ ᱟᱵᱚ ᱵᱚᱱ ᱥᱴᱮᱱᱰ ᱫᱟᱲᱮᱭᱟᱜᱼᱟ, ᱥᱴᱮᱱᱰ ᱟᱵᱚᱱ᱾ ᱟᱨ ᱥᱴᱮᱱᱰ ᱴᱷᱤᱠ ᱟᱠᱟᱱᱟ᱾ ᱟᱹᱞᱤᱧ ᱦᱚᱸ ᱡᱟᱦᱟᱸ ᱞᱮᱠᱟ ᱵᱤᱱ ᱞᱟᱹᱭ ᱮᱫᱟ, ᱱᱚᱜᱼᱚᱭ ᱟᱞᱮ ᱚᱱᱟ ᱢᱤᱫᱴᱤᱡ ᱯᱩᱨᱟᱹ ᱵᱷᱟᱨᱚᱛ ᱡᱟᱠᱟᱛ ᱨᱮ ᱤᱭᱩᱱᱟᱭᱴᱮᱰ ᱴᱨᱟᱭᱤᱵᱥ ᱜᱚᱸᱰᱣᱟᱱᱟ ᱮᱥᱳᱥᱤᱭᱮᱥᱚᱱ, ᱠᱚᱭᱛᱩᱞ ᱣᱮᱞᱛᱷ ᱴᱨᱮᱰᱤᱝ ᱞᱤᱢᱤᱴᱮᱰ, ᱯᱟᱵᱽᱞᱤᱠ ᱞᱤᱢᱤᱴᱮᱰ ᱱᱟᱦᱟᱜ ᱵᱮᱱᱟᱣ ᱟᱠᱟᱱᱟ ᱠᱳᱢᱯᱟᱱᱤ, ᱯᱮᱭᱟ ᱠᱳᱢᱯᱟᱱᱤ᱾ ᱱᱤᱛᱚᱜ ᱵᱮᱝᱠ ᱵᱮᱱᱟᱜ ᱨᱮᱱᱟᱜ ᱪᱟᱞᱟᱜ ᱠᱟᱱᱟ, ᱚᱱᱟ ᱥᱤᱠᱩᱨᱤᱴᱤ ᱤᱭᱟᱹ ᱡᱩᱫᱤ ᱯᱷᱟᱭᱱᱮᱞ ᱞᱮᱱᱠᱷᱟᱱ ᱟᱵᱚᱣᱟᱜ ᱦᱚᱸ ᱡᱮᱛᱮ ᱠᱷᱚᱱ ᱢᱟᱨᱟᱝ ᱵᱮᱝᱠ ᱦᱩᱭ ᱫᱟᱲᱮᱭᱟᱜᱼᱟ, ᱱᱚᱝᱠᱟ ᱱᱟᱦᱟᱜ ᱠᱩᱠᱢᱩ ᱪᱟᱞᱟᱜ ᱠᱟᱱᱟ᱾ ᱟᱫᱚ ᱯᱮᱭᱟ ᱠᱳᱢᱯᱟᱱᱤ ᱦᱩᱭ ᱨᱮᱰᱤ ᱟᱠᱟᱱᱟ᱾ ᱛᱮᱦᱮᱧ ᱢᱤᱫᱴᱤᱡ ᱞᱤᱧ ᱯᱳᱥᱴ ᱟᱠᱟᱫ ᱱᱟᱦᱟᱜ, ᱧᱮᱞ ᱢᱟ, ᱡᱮ ᱚᱱᱮ ᱟᱵᱚ ᱦᱚᱸ ᱥᱩᱯᱟᱨ ᱢᱟᱨᱠᱮᱴ ᱨᱮᱵᱚᱱ ᱟᱬᱜᱚᱭᱮᱱᱟ, ᱟᱨ ᱟᱵᱚ ᱦᱚᱸ ᱡᱮᱛᱮ ᱞᱮᱠᱟᱱᱟᱜ ᱥᱟᱢᱟᱱ ᱱᱟᱦᱟᱜ ᱵᱚᱱ ᱠᱤᱨᱤᱧ ᱟᱹᱠᱷᱨᱤᱧᱟ ᱚᱱᱟ ᱢᱟᱨᱠᱮᱴ ᱠᱷᱚᱱ᱾ ᱟᱫᱚ ᱡᱮᱛᱮ ᱥᱴᱮᱴ ᱨᱮ, ᱡᱮᱛᱮ ᱰᱤᱥᱴᱨᱤᱠᱴ ᱨᱮ ᱱᱚᱣᱟ ᱠᱷᱩᱞᱟᱹᱣ ᱨᱮᱱᱟᱜ ᱱᱟᱦᱟᱜ ᱭᱳᱡᱽᱱᱟ ᱪᱟᱞᱟᱜ ᱠᱟᱱᱟ᱾ ᱡᱟᱦᱟᱸ ᱞᱮᱠᱟ ᱯᱷᱟᱱᱰᱤᱝ ᱮᱨᱟᱭᱤᱡᱽ ᱤᱫᱤᱜᱼᱟ, ᱠᱮᱴᱮᱡ ᱤᱫᱤᱜᱼᱟ ᱵᱚᱱ, ᱚᱱᱠᱟ ᱜᱮ ᱠᱚᱲᱟ ᱵᱚᱱ ᱞᱟᱦᱟ ᱤᱫᱤ ᱠᱚᱣᱟ᱾ ᱱᱤᱛᱚᱜ ᱮᱯᱚᱭᱮᱱᱴᱢᱮᱱᱴ ᱪᱟᱞᱟᱜ ᱠᱟᱱᱟ ᱱᱟᱦᱟᱜ᱾ ᱟᱫᱚ ᱟᱹᱞᱤᱧ ᱢᱟ ᱱᱟᱦᱟᱜ ᱱᱤᱭᱟᱹ ᱵᱟᱹᱞᱤᱧ ᱟᱸᱡᱚᱢ ᱟᱠᱟᱫ, ᱢᱟᱲᱟᱝ ᱪᱮᱫ ᱠᱚᱯᱮ ᱜᱟᱞᱚᱪ ᱠᱮᱜᱼᱟ, ᱪᱮᱫ ᱠᱚᱪᱚ ᱞᱤᱧ ᱞᱟᱹᱭᱟᱫ ᱯᱮᱭᱟ᱾ ᱦᱳᱭ ᱛᱟᱵᱚᱱ᱾ ᱟᱪᱪᱷᱟ, ᱵᱟᱝᱟ, ᱴᱷᱤᱠ ᱜᱮᱭᱟ, ᱟᱹᱰᱤ ᱱᱟᱯᱟᱭ᱾ ᱟᱨ ᱛᱮᱦᱮᱧᱟᱜ ᱡᱟᱦᱟᱸ ᱥᱟᱛᱟᱢ ᱪᱮᱛᱟᱱ ᱨᱮ ᱱᱟᱥᱮᱱᱟᱜ ᱟᱹᱵᱤᱱᱟᱜ ᱠᱚᱢᱮᱱᱴᱥ ᱵᱚᱱ ᱤᱭᱟᱹᱭᱟ, ᱴᱟᱭᱤᱢ ᱦᱚᱸ ᱛᱟᱵᱚ ᱦᱩᱭ ᱴᱷᱤᱠ ᱟᱠᱟᱱᱟ᱾ ᱟᱨ ᱥᱟᱛᱟᱢ ᱫᱚ ᱛᱮᱦᱮᱧᱟᱜ ᱫᱚ ᱛᱟᱦᱮᱸ ᱠᱟᱱᱟ, ᱱᱚᱜᱼᱚᱭ ᱠᱟᱛᱷᱟ ᱫᱚ ᱟᱵᱚ ᱫᱚ ᱥᱟᱶᱛᱟ ᱞᱟᱦᱟᱱᱛᱤ ᱞᱟᱹᱜᱤᱫ ᱵᱚᱱ ᱠᱟᱹᱢᱤ ᱠᱟᱱᱟ, ᱪᱮ ᱵᱚᱱ ᱛᱮᱦᱮᱧ ᱦᱚᱸ ᱱᱤᱛᱚᱜ ᱡᱟᱦᱟᱸ ᱛᱤᱱᱟᱹᱜ ᱠᱟᱛᱷᱟ ᱵᱤᱱ ᱢᱮᱱ ᱠᱮᱜᱼᱟ, ᱥᱟᱶᱛᱟ ᱤᱫᱤ ᱠᱟᱛᱮᱫ ᱜᱮ ᱟᱵᱚ ᱰᱮᱵᱷᱞᱚᱯ ᱨᱮᱱᱟᱜ ᱠᱟᱛᱷᱟ ᱵᱤᱱ ᱢᱮᱱ ᱠᱮᱜᱼᱟ᱾ ᱛᱚ ᱟᱵᱚ ᱥᱟᱶᱛᱟ ᱰᱮᱵᱷᱞᱚᱯ ᱞᱟᱹᱜᱤᱫ ᱪᱮ ᱥᱟᱶᱛᱟ ᱨᱮ ᱠᱟᱹᱢᱤ ᱞᱟᱹᱜᱤᱫ ᱟᱵᱚᱣᱟᱜ ᱥᱳᱨᱥ, ᱢᱟᱱᱮ ᱪᱮ ᱠᱟᱹᱣᱰᱤ ᱱᱤᱛᱤ ᱤᱫᱤ ᱠᱟᱛᱮ ᱛᱮᱦᱮᱧᱟᱜ ᱴᱚᱯᱤᱠ ᱛᱟᱦᱮᱸ ᱠᱟᱱᱟ᱾ ᱥᱟᱶᱛᱟ ᱨᱮ ᱪᱮᱫ ᱞᱮᱠᱟ ᱟᱵᱚ ᱮᱡᱩᱠᱮᱥᱚᱱ ᱦᱚᱸ ᱰᱮᱵᱷᱞᱚᱯ ᱦᱩᱭ ᱟᱵᱚᱱᱟ, ᱟᱨ ᱫᱤᱠᱩ ᱥᱟᱶᱛᱟ ᱞᱮᱠᱟᱱᱟᱜ ᱡᱟᱦᱟᱸ ᱜᱮ ᱩᱱᱠᱩᱣᱟᱜ ᱞᱟᱦᱟᱱᱛᱤ ᱨᱮᱱᱟᱝ ᱡᱟᱦᱟᱸ ᱠᱟᱹᱢᱤ ᱠᱟᱱᱟ, ᱚᱱᱟ ᱠᱟᱹᱢᱤ ᱞᱟᱹᱜᱤᱫ ᱛᱮ ᱟᱵᱚᱣᱟᱜ ᱯᱷᱟᱭᱱᱮᱱᱥ ᱨᱤᱠᱳᱭᱟᱨᱢᱮᱱᱴ ᱪᱮᱛᱟᱱ ᱨᱮ ᱜᱟᱯᱟᱞᱢᱟᱨᱟᱣ ᱛᱟᱦᱮᱸ ᱠᱟᱱᱟ᱾ ᱛᱚ ᱟᱵᱚ ᱱᱟᱦᱟᱜ ᱱᱚᱜᱼᱚᱭ ᱡᱟᱦᱟᱸ ᱵᱤᱡᱽᱱᱮᱥ ᱜᱮ ᱠᱟᱱᱟ ᱢᱮᱱ ᱥᱳᱨᱥ ᱚᱯᱷ ᱯᱷᱟᱭᱱᱮᱱᱥ ᱫᱚ ᱱᱚᱝᱠᱟᱱ ᱠᱟᱹᱢᱤ ᱫᱚ ᱫᱤᱠᱩ ᱥᱟᱶᱛᱟ ᱦᱟᱜ ᱫᱚ᱾ ᱟᱨ ᱱᱚᱝᱠᱟ ᱪᱟᱹᱠᱨᱤ ᱦᱚᱲ ᱚᱲᱟᱜ ᱰᱚᱱᱮᱥᱚᱱ ᱠᱟᱛᱮᱫ ᱥᱟᱶᱛᱟ ᱠᱟᱹᱢᱤ ᱞᱮᱠᱟᱱᱟᱜ ᱫᱚ ᱪᱮ ᱱᱚᱝᱠᱟᱱ ᱪᱟᱹᱥᱤ ᱦᱚᱲ ᱰᱚᱱᱮᱥᱚᱱ ᱠᱟᱛᱮᱫ ᱠᱟᱹᱢᱤ ᱞᱮᱠᱟᱱᱟᱜ ᱫᱚ ᱵᱟᱝ ᱧᱮᱞ ᱟᱠᱟᱱᱟ᱾ ᱮᱠᱮᱱ ᱥᱳᱨᱥ, ᱢᱮᱱ ᱥᱳᱨᱥ ᱫᱚ ᱦᱩᱭᱩᱜ ᱠᱟᱱᱟ ᱵᱤᱡᱽᱱᱮᱥ ᱢᱮᱱ ᱠᱚᱣᱟᱜ ᱰᱚᱱᱮᱥᱚᱱ ᱯᱩᱭᱥᱟᱹ ᱜᱮ᱾ ᱛᱚ ᱚᱱᱮ ᱚᱱᱟ ᱠᱚ ᱤᱫᱤ ᱠᱟᱛᱮᱫ ᱜᱮ ᱱᱟᱦᱟᱜ ᱛᱮᱦᱮᱧ ᱫᱚ ᱜᱟᱞᱢᱟᱨᱟᱣ ᱛᱟᱦᱮᱸ ᱠᱟᱱᱟ᱾ ᱛᱚ ᱢᱩᱪᱟᱹᱫ ᱨᱮᱫᱚ ᱱᱚᱣᱟ ᱜᱮ, ᱛᱚ ᱡᱟᱦᱟᱸ ᱟᱹᱵᱤᱱᱟᱜ ᱱᱤᱛᱚᱜ ᱵᱤᱡᱽᱱᱮᱥ ᱱᱚᱣᱟ ᱮᱦᱚᱵ ᱟᱠᱟᱱᱟ ᱠᱳᱢᱯᱟᱱᱤ ᱢᱟᱫᱽᱫᱷᱚᱢ ᱛᱮ, ᱱᱚᱣᱟ ᱢᱟᱫᱽᱫᱷᱚᱢ ᱛᱮ ᱟᱵᱚᱣᱟᱜ ᱥᱟᱶᱛᱟ ᱠᱟᱹᱢᱤ ᱪᱮᱫ ᱪᱮᱫ ᱠᱚ ᱠᱟᱹᱢᱤ ᱞᱮᱠᱟᱱᱟᱜ ᱚᱱᱠᱟ ᱱᱟᱦᱟᱜ ᱠᱩᱠᱢᱩ ᱫᱚᱦᱚ ᱟᱠᱟᱱᱟ ᱪᱮ ᱱᱚᱣᱟ ᱨᱮᱱᱟᱜ ᱮᱢ ᱫᱚᱦᱚ ᱟᱠᱟᱱᱟ ᱥᱟᱶᱛᱟ ᱠᱟᱹᱢᱤ ᱡᱟᱦᱟᱸ ᱞᱮᱠᱟᱱᱟᱜ ᱮᱡᱩᱠᱮᱥᱚᱱ ᱪᱮᱛᱟᱱ ᱨᱮ, ᱪᱮ ᱟᱨᱦᱚᱸ ᱮᱴᱟᱜᱟᱜ ᱟᱵᱚᱣᱟᱜ ᱡᱩᱢᱤᱫᱚᱜ ᱪᱮᱛᱟᱱ ᱨᱮ, ᱟᱵᱚᱣᱟᱜ ᱥᱟᱝᱵᱤᱫᱷᱟᱱᱤᱠ ᱦᱚᱠ ᱚᱫᱷᱤᱠᱟᱨ ᱧᱟᱢᱚᱜ ᱪᱮᱛᱟᱱ ᱨᱮ ᱡᱟᱦᱟᱸ ᱠᱟᱹᱢᱤ ᱠᱚ ᱛᱟᱵᱚ ᱢᱮᱱᱟᱜᱼᱟ, ᱥᱳᱥᱤᱭᱟᱞ ᱠᱟᱹᱢᱤ, ᱪᱮ ᱱᱟᱦᱟᱜ ᱵᱤᱱ ᱢᱮᱱᱟ ᱯᱚᱞᱤᱴᱤᱠᱟᱞ ᱯᱟᱣᱟᱨ ᱟᱯᱱᱟᱨ ᱞᱟᱹᱜᱤᱫ ᱦᱚᱸ, ᱪᱮ ᱱᱚᱣᱟ ᱵᱤᱡᱽᱱᱮᱥ ᱨᱮᱱᱟᱝ ᱥᱳᱨᱥ ᱛᱮ ᱪᱮ ᱤᱠᱳᱱᱚᱢᱤ ᱛᱮ ᱪᱮᱫ ᱞᱮᱠᱟᱱ ᱚᱱᱠᱟ ᱠᱩᱠᱢᱩ ᱢᱤᱫᱴᱤᱡ ᱴᱟᱨᱜᱮᱴ ᱪᱮ ᱮᱢ ᱠᱚ ᱫᱚᱦᱚ ᱟᱠᱟᱱᱟ? ᱠᱟᱹᱡ ᱱᱟᱥᱮ ᱠᱷᱟᱴᱚ ᱢᱟᱪᱷᱟᱛᱮ ᱚᱱᱟ ᱢᱮᱱ ᱧᱚᱜ ᱵᱤᱱ᱾ ᱦᱮᱸ, ᱱᱚᱣᱟ ᱠᱚ ᱥᱟᱱᱟᱢ ᱞᱮᱠᱟᱱᱟᱜ ᱡᱤᱱᱤᱥ ᱛᱮᱦᱮᱧ ᱡᱟᱦᱟᱸ ᱛᱤᱱᱟᱹᱜ ᱜᱮ ᱯᱨᱚᱵᱞᱮᱢ ᱢᱮᱱᱟᱜ ᱛᱟᱵᱚᱱᱟ ᱟᱵᱚᱣᱟᱜ ᱥᱚᱢᱟᱡᱽ ᱛᱟᱞᱟᱨᱮ, ᱪᱟᱦᱮ ᱟᱵᱤᱱᱟᱜ ᱥᱳᱥᱟᱞᱤ ᱯᱨᱚᱵᱞᱮᱢ ᱦᱩᱭ ᱢᱮᱱ ᱵᱤᱱ, ᱥᱳᱥᱟᱞᱤ ᱮᱢᱯᱟᱣᱟᱨᱢᱮᱱᱴ ᱢᱮᱱ ᱵᱤᱱ, ᱤᱠᱳᱱᱚᱢᱤᱠᱟᱞ ᱮᱢᱯᱟᱣᱟᱨᱢᱮᱱᱴ, ᱮᱡᱩᱠᱮᱥᱚᱱ ᱮᱢᱯᱟᱣᱟᱨᱢᱮᱱᱴ, ᱦᱮᱸ, ᱟᱨ ᱯᱚᱞᱤᱴᱤᱠᱟᱞ ᱮᱢᱯᱟᱣᱟᱨᱢᱮᱱᱴ, ᱡᱮᱛᱮ ᱞᱮᱠᱟᱱᱟᱜ ᱡᱤᱱᱤᱥ ᱢᱟ ᱱᱟᱦᱟᱜ ᱧᱮᱞ ᱵᱤᱱ, ᱪᱟᱹᱵᱤ ᱫᱚ ᱢᱟᱱᱮ ᱤᱠᱳᱱᱚᱢᱤᱠᱥ ᱨᱮᱜᱮ ᱢᱮᱱᱟᱜᱼᱟ᱾ ᱢᱮᱱ ᱟᱠᱚ, ᱡᱟᱦᱟᱸᱭ ᱦᱚᱲ ᱴᱷᱮᱱ ᱠᱟᱹᱣᱰᱤ ᱫᱟᱲᱮ ᱢᱮᱱᱟᱜᱼᱟ, ᱩᱱᱤ ᱦᱚᱲ ᱫᱚ ᱫᱩᱲᱩᱵ ᱫᱩᱲᱩᱵ ᱡᱮᱛᱮᱭᱟᱜ ᱮ ᱠᱟᱹᱢᱤ ᱦᱚᱪᱚᱭᱟ᱾ ᱛᱮᱦᱮᱧ ᱟᱹᱵᱤᱱ ᱢᱟᱨᱣᱟᱲᱤ ᱠᱚ ᱧᱮᱞ ᱠᱚᱵᱤᱱ, ᱩᱱᱤ ᱫᱚ ᱵᱟᱭ ᱟᱱᱫᱳᱞᱚᱱᱟ ᱛᱤᱥ ᱦᱚᱸ᱾ ᱞᱮᱠᱤᱱ ᱢᱟᱨᱣᱟᱲᱤ ᱞᱟᱹᱜᱤᱫ ᱠᱟᱹᱱᱩᱱ ᱱᱚᱝᱠᱟ ᱵᱮᱱᱟᱜ ᱠᱟᱱᱟ, ᱡᱮᱛᱮ ᱚᱛ ᱦᱟᱥᱟ ᱵᱤᱨ ᱵᱩᱨᱩ ᱩᱱᱤ ᱦᱟᱛᱟᱣᱮᱜᱼᱟᱭ ᱟᱨ ᱧᱟᱢᱮᱜᱼᱟᱭ, ᱥᱚᱨᱠᱟᱨ ᱚᱱᱠᱟ ᱱᱤᱛᱤ ᱵᱮᱱᱟᱣᱮᱜᱼᱟᱭ᱾ ᱟᱫᱚ ᱟᱵᱚ ᱢᱮᱱᱮᱜᱼᱟ ᱞᱤᱧ, ᱴᱟᱨᱜᱮᱴ ᱠᱟᱛᱮᱫ 5 ᱥᱟᱞ ᱛᱮ ᱟᱵᱚ ᱱᱚᱣᱟ ᱠᱟᱹᱢᱤ ᱨᱮᱱᱟᱜ ᱴᱟᱨᱜᱮᱴ ᱫᱚᱦᱚᱜ ᱠᱟᱱᱟ ᱡᱮ ᱟᱵᱚ ᱮᱡᱩᱠᱮᱥᱚᱱ ᱪᱷᱮᱛᱨᱚ ᱨᱮ ᱡᱩᱫᱤᱭᱳ ᱠᱤᱪᱷᱩ ᱜᱟᱱ ᱤᱱᱥᱴᱤᱴᱤᱭᱩᱴ ᱪᱟᱦᱮ ᱠᱤᱪᱷᱩ ᱜᱟᱱ ᱚᱨᱜᱟᱱᱟᱭᱡᱮᱥᱚᱱ ᱡᱩᱫᱤ CBSE board, ICSE board ᱭᱟ ᱡᱟᱦᱟᱸ ᱜᱮ ᱱᱟᱦᱟᱜ ᱥᱴᱮᱴ ᱵᱳᱨᱰ, ᱥᱴᱮᱴ ᱢᱟ ᱜᱚᱵᱷᱚᱨᱱᱢᱮᱱᱴ ᱟᱜ ᱠᱟᱱᱟ, ICSE ᱭᱟ CBSE board ᱡᱩᱫᱤ ᱟᱡ ᱫᱤᱞᱞᱤ ᱟᱨ ᱟᱞᱟᱦᱟᱵᱟᱫ ᱱᱚᱣᱟ ᱟᱡ ᱮ ᱚᱨᱜᱟᱱᱟᱭᱤᱡᱽ ᱫᱟᱲᱮᱭᱟᱜᱼᱟ, ᱠᱚᱱᱰᱟᱠᱴ ᱫᱟᱲᱮᱭᱟᱜᱼᱟ, ᱛᱚ ᱟᱵᱚ ᱟᱹᱫᱤᱢ ᱠᱚ ᱪᱮᱫ ᱱᱚᱝᱠᱟᱱᱟᱜ ᱵᱳᱨᱰ ᱢᱤᱫᱴᱤᱡ ᱵᱟᱵᱚᱱ ᱵᱮᱱᱟᱣ ᱫᱟᱲᱮᱭᱟᱜᱼᱟ? ᱟᱵᱚ ᱠᱚᱞᱮᱡᱽ ᱵᱟᱵᱚᱱ ᱪᱟᱞᱟᱣ ᱫᱟᱲᱮᱭᱟᱜᱼᱟ? ᱟᱵᱚᱣᱟᱜ ᱡᱟᱦᱟᱸᱭ ᱢᱤᱫᱴᱤᱡ ᱤᱧᱡᱤᱱᱤᱭᱟᱨ ᱠᱚᱞᱮᱡᱽ ᱭᱟ ᱢᱮᱰᱤᱠᱮᱞ ᱠᱚᱞᱮᱡᱽ ᱵᱟᱵᱚᱱ ᱠᱷᱩᱞᱟᱹᱣ ᱫᱟᱲᱮᱭᱟᱜᱼᱟ? ᱡᱩᱫᱤ ᱟᱵᱚ ᱥᱟᱱᱟᱢ ᱠᱚ ᱱᱚᱣᱟ ᱵᱚᱱ ᱩᱭᱦᱟᱹᱨ ᱢᱤᱫᱟ, ᱟᱹᱞᱤᱧ ᱢᱟ ᱱᱩᱠᱩ ᱥᱟᱱᱛᱟᱞ ᱤᱧᱡᱤᱱᱤᱭᱟᱨ ᱮᱥᱳᱥᱤᱭᱮᱥᱚᱱ ᱠᱚ ᱢᱤᱫ ᱫᱷᱟᱣ ᱞᱤᱧ ᱠᱩᱠᱞᱤ ᱫᱚᱦᱚ ᱠᱮᱜᱼᱟ ᱡᱮ ᱟᱯᱮ ᱡᱮ ᱵᱟᱨᱥᱤᱧ ᱨᱮ 60 ᱞᱟᱠᱷ ᱴᱟᱠᱟ ᱯᱮ ᱡᱚᱢ ᱧᱩ ᱜᱤᱰᱤ ᱠᱟᱜ ᱠᱟᱱᱟ, ᱱᱚᱣᱟ ᱪᱮᱫ ᱯᱮ ᱫᱮᱠᱷᱟᱣ ᱠᱮᱜᱼᱟ? ᱱᱚᱣᱟ 60 ᱞᱟᱠᱷ ᱴᱟᱠᱟ ᱡᱩᱫᱤ ᱟᱯᱮ 5 ᱥᱮᱨᱢᱟ ᱜᱟᱱ ᱫᱚᱦᱚ ᱞᱮᱠᱷᱟᱱ, ᱢᱟᱱᱮ 3 ᱠᱳᱴᱤ ᱴᱟᱠᱟ ᱦᱩᱭᱩᱜᱼᱟ, 3 ᱠᱳᱴᱤ ᱴᱟᱠᱟ ᱦᱩᱭᱩᱜᱼᱟ᱾ ᱞᱮᱠᱤᱱ ᱟᱯᱮ ᱧᱩ ᱛᱮᱯᱮ ᱪᱟᱵᱟ ᱠᱟᱜ ᱠᱟᱱᱟ᱾ ᱮᱥ ᱢᱚᱡᱽ ᱠᱮᱜᱼᱟ ᱯᱮ, ᱯᱞᱮᱱ ᱛᱮᱯᱮ ᱦᱮᱡ ᱥᱮᱱ ᱮᱱᱟ, ᱢᱟᱱᱮ ᱢᱤᱫᱴᱤᱡ ᱯᱚᱨᱤᱵᱟᱨ ᱢᱟᱱᱮ ᱯᱩᱱ ᱦᱚᱲ, ᱢᱟᱱᱮ ᱢᱚᱴᱟᱢᱩᱴᱤ 1 ᱠᱟᱨᱳᱲ ᱠᱷᱚᱱ 1.5 ᱠᱟᱨᱳᱲ ᱵᱟᱨᱥᱤᱧ ᱨᱮᱯᱮ ᱪᱟᱵᱟ ᱠᱮᱜᱼᱟ᱾ ᱤᱱᱟᱹᱠᱷᱟᱱ ᱥᱚᱢᱟᱡᱽ ᱨᱮ ᱛᱮᱦᱮᱧ ᱪᱮᱫ ᱱᱟᱦᱟᱜ ᱫᱤᱥᱟᱹ ᱯᱮ ᱮᱢᱮᱜᱼᱟ? ᱟᱫᱚ ᱟᱵᱚ ᱥᱚᱢᱟᱡᱽ ᱫᱚ ᱛᱤᱥ ᱦᱚᱸ ᱵᱟᱵᱚᱱ ᱩᱭᱦᱟᱹᱨ ᱞᱮᱜᱼᱟ ᱡᱮ ᱥᱚᱢᱟᱡᱽ ᱨᱮ ᱟᱵᱚᱣᱟᱜ ᱦᱚᱸ ᱢᱤᱫᱴᱤᱡ ᱵᱳᱨᱰ ᱦᱩᱭᱩᱜ ᱫᱚᱨᱠᱟᱨ, ᱥᱚᱢᱟᱡᱽ ᱨᱮ ᱟᱵᱚ ᱢᱤᱫᱴᱤᱡ ᱥᱚᱢᱟᱡᱽ ᱞᱟᱦᱟᱜ ᱞᱟᱹᱜᱤᱫ ᱠᱮᱴᱮᱡ ᱫᱚᱨᱠᱟᱨ, ᱯᱤᱸᱰᱟᱹ ᱫᱩᱯᱲᱩᱵ ᱨᱮ ᱪᱟᱨᱪᱟ ᱫᱚᱨᱠᱟᱨ᱾ ᱟᱫᱚ ᱟᱵᱚᱨᱮᱱ ᱦᱚᱲ ᱫᱚ ᱚᱞ ᱯᱟᱲᱦᱟᱣ ᱠᱟᱛᱮ ᱥᱚᱢᱟᱡᱽ ᱨᱮ ᱵᱟᱝ ᱠᱚ ᱫᱩᱲᱩᱵ ᱠᱟᱱᱟ, ᱤᱱᱟᱹᱠᱷᱟᱱ ᱟᱵᱚᱣᱟᱜ ᱟᱹᱰᱤᱜᱟᱱ ᱡᱤᱱᱤᱥ ᱢᱟᱞᱚᱴᱚᱜ ᱠᱟᱱᱟ᱾ ᱚᱱᱟᱛᱮ ᱟᱹᱞᱤᱧ ᱞᱤᱧ ᱢᱮᱱᱟ, ᱟᱹᱛᱩ ᱫᱤᱥᱚᱢ ᱦᱚᱸ ᱟᱞᱚᱵᱚᱱ ᱦᱤᱲᱤᱧ ᱢᱟ, ᱟᱵᱚᱣᱟᱜ ᱨᱟᱭᱨᱤᱛ ᱞᱟᱭᱼᱞᱟᱠᱪᱟᱨ ᱦᱚᱸ ᱟᱞᱚᱵᱚᱱ ᱦᱤᱲᱤᱧ ᱢᱟ, ᱚᱱᱟ ᱦᱚᱸᱵᱚᱱ ᱞᱟᱹᱭ ᱥᱚᱡᱷᱮᱭᱟᱠᱚᱣᱟ᱾ ᱟᱫᱚ ᱱᱚᱣᱟ ᱫᱚ ᱴᱟᱨᱜᱮᱴ ᱫᱚᱦᱚ ᱠᱟᱛᱮᱫ ᱟᱨ ᱚᱱᱟ ᱠᱟᱹᱢᱤᱭᱟᱹ ᱦᱩᱭᱩᱜᱼᱟ᱾ ᱤᱱᱟᱹᱠᱷᱟᱱ ᱟᱹᱞᱤᱧᱟᱜ ᱯᱟᱹᱛᱭᱟᱹᱣ ᱢᱮᱱᱟᱜᱼᱟ, ᱟᱹᱰᱤ ᱞᱚᱜᱚᱱ, ᱢᱟᱱᱮ 5 ᱥᱟᱞ ᱛᱮ ᱟᱵᱚ ᱵᱚᱱ ᱧᱮᱞ ᱧᱟᱢᱟ ᱯᱩᱨᱟᱹ ᱵᱷᱟᱨᱚᱛ ᱨᱮ᱾ ᱴᱟᱨᱜᱮᱴ ᱠᱟᱛᱮ ᱡᱚᱛᱚᱣᱟᱜ ᱥᱟᱠᱥᱮᱥᱚᱜᱼᱟ ᱟᱨ ᱚᱱᱟᱛᱮ ᱤᱠᱳᱱᱚᱢᱤᱠ ᱨᱮᱜᱮ ᱟᱹᱪᱩᱨ ᱵᱤᱦᱩᱨ ᱠᱟᱛᱮ ᱚᱸᱰᱮ ᱜᱮ ᱟᱴᱠᱟᱜ ᱠᱟᱱᱟ᱾ ᱤᱠᱳᱱᱚᱢᱤᱠ ᱥᱟᱣᱩᱱᱰ ᱵᱟᱹᱱᱩᱜ ᱛᱟᱵᱚᱱᱟ, ᱚᱱᱟᱛᱮ ᱟᱵᱚ ᱯᱨᱚᱵᱞᱮᱢ ᱦᱩᱭᱩᱜ ᱠᱟᱱᱟ᱾ ᱟᱫᱚ ᱚᱱᱟᱛᱮ ᱪೌᱛᱟᱨᱯᱷᱟ ᱣᱟᱨᱠ ᱪᱟᱞᱟᱜ ᱠᱟᱱᱟ, ᱤᱠᱳᱱᱚᱢᱤᱠ ᱥᱟᱣᱩᱱᱰ ᱦᱚᱸ, ᱥᱳᱥᱟᱞ ᱥᱟᱣᱩᱱᱰ ᱦᱚᱸ, ᱯᱚᱞᱤᱴᱤᱠᱟᱞ ᱦᱚᱸ ᱟᱨ ᱮᱡᱩᱠᱮᱥᱚᱱ ᱦᱚᱸ᱾ ᱱᱚᱝᱠᱟ ᱱᱟᱦᱟᱜ ᱵᱚᱱ ᱠᱟᱹᱢᱤᱭᱮᱫᱟ ᱟᱨ ᱠᱟᱹᱢᱤ ᱦᱩᱭᱩᱜᱼᱟ ᱱᱚᱝᱠᱟ᱾ ठीक है, थोड़ा देर के बाद आपसे बात कर रहे हैं, ठीक है? रिंग कॉल कर रहे हैं। ᱟᱫᱚ ᱟᱯᱮ ᱛᱟᱵᱚᱱ ᱢᱟᱥᱮ ᱩᱲᱤᱥᱥᱟ ᱯᱟᱥᱴᱟ ᱥᱮᱫ ᱠᱷᱚᱱ ᱟᱯᱮ ᱥᱟᱶ ᱢᱟᱱᱟ ᱵᱟᱝ ᱧᱟᱯᱟᱢ ᱦᱩᱭ ᱟᱠᱟᱱᱟ, ᱯᱨᱚᱛᱷᱚᱢ ᱵᱟᱨ ᱱᱚᱜᱼᱚᱭ ᱮᱱᱟᱝ ᱜᱩᱜᱚᱞ ᱢᱤᱴ ᱨᱮᱜᱮ᱾ ᱟᱫᱚ ᱟᱯᱮ ᱚᱱᱛᱮ ᱪᱮᱫ ᱞᱮᱠᱟ ᱵᱚᱱ ᱯᱞᱟᱱᱮᱜᱼᱟ? ᱢᱟ, ᱢᱤᱫ ᱫᱷᱟᱣ ᱧᱟᱯᱟᱢ ᱠᱟᱛᱮᱱ ᱠᱟᱹᱡ ᱱᱚᱝᱠᱟ ᱟᱢᱱᱮ ᱥᱟᱢᱱᱮ ᱰᱤᱥᱠᱟᱥ ᱞᱮᱠᱷᱟᱱ ᱟᱨᱚ ᱵᱮᱦᱛᱟᱨ ᱠᱤᱪᱷᱩ ᱜᱟᱱ ᱴᱷᱤᱠ ᱜᱮᱭᱟ, ᱚᱰᱚᱠᱚᱜᱼᱟ ᱦᱚᱨ ᱰᱟᱦᱟᱨ᱾ ᱟᱹᱰᱤ ᱫᱤᱱ ᱠᱷᱚᱱ ᱟᱹᱵᱤᱱ ᱥᱟᱞᱟᱜ ᱧᱟᱯᱟᱢ ᱨᱮᱱᱟᱜ ᱫᱚ ᱢᱮᱱᱟᱜ ᱜᱮᱭᱟ, ᱛᱚ ᱟᱹᱵᱤᱱᱟᱜ ᱱᱚᱣᱟ ᱤᱫᱤ ᱠᱟᱛᱮ ᱦᱚᱸ ᱱᱟᱜ ᱢᱤᱫ ᱫᱤᱱ ᱵᱚᱱ ᱜᱟᱞᱢᱟᱨᱟᱣᱟ᱾ ᱱᱚᱣᱟ ᱟᱠᱷᱲᱟ ᱨᱮᱦᱚᱸ ᱵᱚᱱ ᱜᱟᱞᱢᱟᱨᱟᱣ ᱜᱮᱭᱟ᱾ ᱛᱚ ᱠᱚᱱᱴᱟᱠᱴ ᱱᱚᱢᱵᱚᱨ ᱠᱟᱹᱡ ᱛᱮᱦᱮᱧ ᱞᱟᱹᱭ ᱧᱚᱜ ᱵᱤᱱ, ᱟᱹᱞᱤᱧ ᱦᱚᱸᱞᱤᱧ ᱫᱚᱦᱚ ᱧᱚᱜᱟ᱾ ᱛᱟᱭᱚᱢ ᱛᱮ ᱟᱨᱦᱚᱸ ᱠᱞᱳᱡᱽᱞᱤ ᱟᱵᱚ ᱯᱷᱤᱡᱤᱠᱟᱞᱤ ᱦᱚᱸ ᱫᱩᱲᱩᱵ ᱠᱟᱛᱮ ᱵᱚᱱ ᱜᱟᱞᱢᱟᱨᱟᱣᱟ᱾ ᱟᱨ ᱱᱚᱰᱮ ᱟᱞᱮ ᱦᱚᱸ ᱡᱟᱦᱟᱸ ᱞᱮ ᱠᱩᱨᱩᱢᱩᱴᱩ ᱟᱠᱟᱫᱼᱟ, ᱡᱩᱢᱤᱫ ᱮᱱᱴᱟᱨᱯᱨᱟᱭᱤᱡᱽ ᱞᱤᱢᱤᱴᱮᱰ ᱞᱟᱭᱵᱤᱞᱤᱴᱤ ᱯᱟᱨᱴᱱᱟᱨᱥᱤᱯ ᱠᱳᱢᱯᱟᱱᱤ ᱵᱮᱱᱟᱣ ᱠᱟᱛᱮᱫ ᱟᱵᱚ ᱱᱚᱝᱠᱟᱱᱟᱜ ᱜᱮ ᱵᱤᱡᱽᱱᱮᱥ ᱮᱠᱴᱤᱵᱷᱤᱴᱤ ᱟᱵᱚ ᱥᱟᱶᱛᱟ ᱨᱮ ᱡᱩᱢᱤᱫ ᱠᱟᱛᱮᱫ ᱠᱚᱨᱟᱣ ᱨᱮᱱᱟᱜ, ᱢᱟᱱᱮ ᱯᱟᱨᱴᱱᱟᱨᱥᱤᱯ ᱢᱚᱰᱮᱞ ᱛᱮ, LLP model ᱛᱮ᱾ ᱛᱚ ᱱᱚᱣᱟ ᱦᱚᱸ ᱟᱞᱮ ᱞᱮ ᱮᱦᱚᱵ ᱟᱠᱟᱫᱼᱟ ᱟᱨ ᱪᱷᱩᱴᱟᱹᱣ ᱟᱠᱟᱱᱟᱞᱮ᱾ ᱛᱚ ᱟᱵᱚ ᱞᱮᱠᱟᱱ ᱩᱭᱦᱟᱹᱨ ᱦᱚᱲ ᱵᱚᱱ ᱡᱩᱢᱤᱫ ᱞᱮᱱ ᱠᱷᱟᱡ ᱫᱚ ᱟᱵᱚ ᱟᱹᱰᱤ ᱞᱚᱜᱚᱱ ᱵᱚᱱ ᱞᱟᱦᱟᱜᱼᱟ ᱢᱮᱱᱛᱮ ᱯᱟᱹᱛᱭᱟᱹᱣ ᱢᱮᱱᱟᱜᱼᱟ᱾ ᱛᱚ ᱚᱱᱟ ᱞᱟᱹᱜᱤᱫ ᱛᱮ ᱟᱹᱵᱤᱱᱟᱜ ᱱᱚᱢᱵᱚᱨ, ᱠᱚᱱᱴᱟᱠᱴ ᱱᱚᱢᱵᱚᱨ ᱛᱮᱦᱮᱧ ᱫᱚ ᱞᱟᱹᱭ ᱵᱤᱱ᱾ ᱟᱨᱦᱚᱸ ᱢᱤᱫ ᱫᱤᱱ ᱟᱹᱵᱤᱱ ᱥᱟᱞᱟᱜ ᱦᱚᱸ ᱱᱚᱝᱠᱟ ᱜᱮ ᱜᱟᱯᱟᱞᱢᱟᱨᱟᱣ ᱦᱩᱭᱩᱜᱼᱟ᱾ ᱟᱨᱦᱚᱸ ᱱᱟᱦᱟᱜ ᱵᱚᱱ ᱤᱭᱟᱹ, ᱟᱹᱵᱤᱱ ᱮᱱᱠᱷᱟᱡ ᱫᱚ ᱢᱟᱥᱮ ᱱᱚᱢᱵᱚᱨ ᱞᱟᱹᱭ ᱵᱤᱱ᱾ ᱟᱨ ᱱᱤᱛᱚᱜ ᱦᱮᱸ, ᱢᱟ ᱚᱞ ᱵᱤᱱ ᱢᱟ᱾ ᱦᱮᱸ᱾ ᱢᱟ, ᱢᱟ᱾ ᱦᱮᱸ, ᱢᱟ ᱚᱞ ᱵᱤᱱ, 7480᱾ 7480᱾ 85 85 3060. 3060᱾ ᱟᱪᱪᱷᱟ, ᱴᱷᱤᱠ ᱜᱮᱭᱟ᱾ ᱦᱮᱸ᱾ ᱟᱹᱰᱤ ᱱᱟᱯᱟᱭ, ᱟᱹᱰᱤ ᱥᱟᱨᱦᱟᱣ᱾ ᱟᱪᱪᱷᱟ, ᱛᱮᱦᱮᱧ ᱫᱚ ᱱᱟᱦᱟᱜ ᱛᱚᱵᱮ 10 ᱢᱤᱱᱤᱴ ᱜᱟᱱ ᱦᱤᱥᱟᱹᱵ ᱨᱮᱫᱚ ᱵᱚᱱ ᱡᱟᱹᱥᱛᱤᱭᱮᱱ ᱞᱮᱠᱟ ᱯᱟᱞᱮᱫ ᱵᱩᱡᱷᱟᱹᱣ ᱮᱱᱟ, ᱴᱟᱭᱤᱢ ᱦᱤᱥᱟᱹᱵ ᱛᱮᱫᱚ, ᱥᱤᱰᱩᱞ ᱴᱟᱭᱤᱢ ᱦᱤᱥᱟᱹᱵ ᱛᱮᱫᱚ᱾ ᱟᱫᱚ ᱢᱟᱥᱮ ᱟᱨ ᱚᱠᱚᱭ ᱠᱚ ᱛᱟᱵᱚ ᱢᱮᱱᱟᱜ ᱠᱚ ᱠᱷᱟᱡ ᱫᱚ ᱟᱵᱚ ᱛᱮᱦᱮᱧᱟᱜ ᱥᱟᱛᱟᱢ ᱪᱮᱛᱟᱱ ᱨᱮ ᱡᱩᱫᱤ ᱡᱟᱦᱟᱱᱟᱜ ᱜᱮ ᱨᱚᱲ ᱨᱮᱱᱟᱜ ᱠᱟᱛᱷᱟ᱾ ᱱᱚᱝᱠᱟᱭᱮᱱᱟ, ᱟᱹᱰᱤ ᱢᱚᱡᱽ ᱜᱮ, ᱟᱫᱚ 10 ᱢᱤᱱᱤᱴ ᱫᱚ ᱚᱱᱠᱟ ᱯᱟᱨᱚᱢᱚᱜ ᱜᱮᱭᱟ, ᱱᱚᱣᱟ ᱟᱨᱚ ᱵᱟᱝ, ᱴᱷᱤᱠ ᱚᱱᱟ ᱜᱮᱭᱟ᱾ ᱡᱚᱠᱷᱚᱱ ᱢᱮᱱᱟ ᱰᱤᱥᱠᱟᱥ ᱤᱭᱟᱹ ᱪᱟᱞᱟᱜ ᱠᱷᱟᱱ ᱫᱚ᱾ ᱵᱟᱝ, ᱰᱤᱥᱴᱟᱵ ᱟᱫᱚ ᱫᱚ ᱵᱟᱝ᱾ ᱟᱵᱚ ᱡᱮᱢᱚᱱ 8 ᱵᱟᱡᱟ, ᱟᱵᱚᱣᱟᱜ ᱢᱤᱫᱴᱤᱡ 8 ᱵᱟᱡᱟ ᱠᱷᱚᱱ ᱪᱟᱞᱟᱜᱼᱟ ᱜᱩᱜᱚᱞ ᱢᱤᱴ ᱰᱮᱞᱤ ᱜᱮ᱾ ᱟᱪᱪᱷᱟ᱾ ᱚᱱᱟ, ᱦᱳᱭ, ᱟᱨᱛᱷᱤᱠ ᱣᱮᱵᱤᱱᱟᱨ ᱪᱟᱞᱟᱜᱼᱟ᱾ ᱟᱫᱚ ᱚᱱᱟ ᱨᱮᱦᱚᱸ ᱢᱤᱫᱴᱤᱡ ᱥᱤᱞᱮᱠᱴᱮᱰ ᱠᱤᱪᱷᱩ ᱜᱟᱱ ᱤᱭᱟᱹ ᱥᱚᱢᱚᱭ ᱟᱯᱮ ᱦᱚᱸ ᱚᱱᱟᱨᱮ ᱟᱸᱡᱚᱢ ᱛᱟᱞᱟᱭ, ᱟᱸᱡᱚᱢ ᱧᱚᱜ ᱯᱮ ᱛᱟᱵᱚᱱ᱾ ᱵᱟᱝ, ᱴᱷᱤᱠ ᱜᱮᱭᱟ, ᱟᱹᱞᱤᱧ ᱱᱟᱦᱟᱜ ᱚᱱᱟ ᱡᱮ ᱪᱮᱫ ᱞᱮᱠᱟ ᱟᱹᱵᱤᱱ ᱥᱟᱞᱟᱜ ᱞᱤᱧ ᱠᱟᱱᱮᱠᱴᱚᱜᱼᱟ ᱱᱟᱦᱟᱜ᱾ ᱟᱹᱞᱤᱧ ᱱᱤᱛᱚᱜ ᱫᱷᱟᱹᱨᱤᱡ ᱛᱮ ᱱᱚᱝᱠᱟᱱ ᱯᱞᱟᱴᱯᱷᱚᱨᱢ ᱵᱟᱝ ᱧᱟᱢ ᱟᱠᱟᱱ ᱛᱮ ᱟᱹᱞᱤᱧ ᱱᱤᱛᱚᱜ ᱢᱟᱱᱮ ᱱᱚᱜᱼᱚᱭ ᱱᱟᱦᱟᱜ ᱟᱹᱰᱤ ᱠᱚᱥᱴᱚ ᱛᱮ ᱴᱟᱭᱤᱢ ᱚᱰᱚᱠ ᱠᱟᱛᱮ ᱱᱚᱝᱠᱟᱱ ᱯᱞᱟᱴᱯᱷᱚᱨᱢ ᱢᱤᱫᱴᱤᱡ ᱵᱮᱱᱟᱣ, ᱢᱟᱱᱮ ᱱᱟᱦᱟᱜ ᱞᱤᱧ ᱱᱚᱣᱟ ᱪᱟᱹᱞᱩᱜ ᱠᱟᱱᱟ᱾ ᱛᱚ ᱱᱚᱝᱠᱟᱱ ᱯᱞᱟᱴᱯᱷᱚᱨᱢ ᱟᱵᱚ ᱴᱷᱮᱱ ᱧᱟᱢᱚᱜ ᱠᱟᱱᱟ, ᱚᱱᱟ ᱫᱚ ᱱᱤᱥᱪᱚᱭ ᱟᱨᱦᱚᱸ ᱭᱩᱛᱷ ᱠᱚᱵᱚᱱ ᱢᱳᱴᱤᱵᱷᱮᱴ ᱠᱚᱣᱟ, ᱚᱱᱟ ᱨᱮᱵᱚᱱ ᱥᱮᱞᱮᱫ ᱠᱚᱣᱟ, ᱴᱷᱤᱠᱟ? ᱵᱤᱞᱠᱩᱞ, ᱵᱤᱞᱠᱩᱞ, ᱵᱤᱞᱠᱩᱞ᱾ ᱚᱱᱟ ᱞᱟᱹᱜᱤᱫ ᱟᱹᱞᱤᱧ ᱠᱚᱱᱴᱟᱠᱴ ᱱᱚᱢᱵᱚᱨ ᱞᱤᱧ ᱤᱫᱤ ᱠᱮᱭᱟ ᱱᱟᱦᱟᱜ, ᱟᱹᱞᱤᱧ ᱜᱨᱩᱯ ᱨᱮᱦᱚᱸ ᱞᱤᱧ ᱥᱮᱭᱟᱨᱟ ᱱᱟᱦᱟᱜ, ᱟᱹᱵᱤᱱ ᱴᱷᱮᱱ ᱠᱷᱚᱱ ᱟᱨᱦᱚᱸ ᱠᱚᱱᱴᱟᱠᱴ ᱤᱭᱟᱹ ᱠᱟᱛᱮ᱾ ᱟᱫᱚ ᱛᱮᱦᱮᱧᱟᱜ, ᱢᱟᱥᱮ, ᱛᱟᱵᱚ ᱟᱨᱦᱚᱸ ᱚᱠᱚᱭ ᱠᱚ ᱡᱩᱫᱤ ᱱᱤᱛᱚᱜ ᱛᱮᱦᱮᱧᱟᱜ ᱥᱟᱛᱟᱢ ᱪᱮᱛᱟᱱ ᱨᱮ ᱡᱩᱫᱤ ᱨᱚᱲ ᱨᱮᱱᱟᱜ ᱛᱟᱵᱚ ᱢᱮᱱᱟᱜ ᱠᱷᱟᱱ ᱫᱚ, ᱢᱟ ᱠᱤᱪᱷᱤ ᱜᱟᱱ ᱵᱚᱱ ᱨᱚᱲ ᱫᱟᱲᱮᱭᱟᱜᱼᱟ᱾ ᱟᱨ ᱵᱟᱠᱷᱟᱡ ᱫᱚ ᱛᱮᱦᱮᱧᱟᱜ ᱫᱚ ᱱᱟᱦᱟᱜ ᱜᱟᱞᱚᱪ ᱟᱠᱷᱲᱟ ᱫᱚᱵᱚᱱ ᱛᱷᱩᱠᱩᱢᱟ᱾ ᱢᱟᱥᱮ ᱚᱠᱚᱭ ᱠᱚ? ᱟᱹᱫᱤᱢ ᱠᱷᱮᱨᱣᱟᱲ ᱪᱮ ᱜᱳᱵᱤᱱ, ᱢᱟᱥᱮ ᱮᱱᱟᱝ ᱠᱷᱚᱡ ᱟᱹᱵᱤᱱ ᱵᱤᱱ ᱟᱸᱡᱚᱢ ᱠᱮᱜᱼᱟ ᱛᱟᱵᱚ᱾ ᱟᱪᱪᱷᱟ, ᱴᱷᱤᱠ ᱜᱮᱭᱟ, ᱯᱟᱞᱮᱫ ᱵᱟᱝ ᱦᱤᱡᱩᱜ ᱠᱟᱱᱟ᱾ ᱟᱪᱪᱷᱟ, ᱦᱮᱸ, ᱢᱟ, ᱟᱪᱪᱷᱟ, ᱢᱮᱱ ᱵᱤᱱ᱾ ᱴᱷᱤᱠ ᱜᱮᱭᱟ ᱛᱚ᱾ ᱦᱮᱸ᱾ ᱟᱪᱪᱷᱟ, ᱛᱚᱵᱮ ᱟᱹᱞᱤᱧ ᱱᱟᱦᱟᱜ ᱨᱚᱛᱤᱠᱟᱱᱛᱚ ᱢᱟᱹᱡᱷᱤ, ᱢᱤᱫ ᱫᱷᱟᱣ ᱢᱟᱞᱤᱧ ᱢᱮᱱ ᱵᱟᱲᱟ ᱠᱮᱜᱼᱟ ᱠᱚᱢ ᱵᱮᱥᱤ, ᱟᱫᱚ ᱟᱨ ᱢᱩᱪᱟᱹᱫ ᱢᱩᱪᱟᱹᱫ ᱱᱤᱛᱚᱜ ᱢᱤᱫ ᱫᱷᱟᱣ ᱟᱹᱞᱤᱧᱟᱜ ᱢᱚᱱᱮ ᱨᱮᱱᱟᱜ ᱠᱟᱛᱷᱟ ᱞᱤᱧ ᱨᱚᱲ ᱧᱚᱜᱟ᱾ ᱟᱫᱚ ᱟᱵᱚ ᱱᱩᱠᱤᱱ ᱡᱟᱦᱟᱸ ᱯᱟᱨᱜᱟᱱᱟ ᱵᱟᱵᱟ ᱛᱟᱹᱠᱤᱱ ᱢᱮᱱᱟᱜ ᱠᱤᱱᱟ, ᱩᱱᱠᱤᱱ ᱜᱮ ᱥᱟᱨᱦᱟᱣ ᱟᱨ, ᱪᱮᱫ ᱠᱚ ᱢᱮᱱᱟ, ᱵᱷᱟᱨ ᱵᱷᱟᱹᱨᱭᱟᱹ ᱫᱚᱞᱤᱧ ᱵᱩᱡᱷᱟᱹᱣᱟ᱾ ᱱᱤᱛᱚᱜᱟᱜ ᱥᱚᱢᱟᱡᱽ ᱨᱮᱫᱚ ᱩᱱᱠᱤᱱ ᱦᱚᱸ ᱥᱚᱢᱟᱡᱽ ᱨᱮᱱ ᱢᱤᱫᱴᱟᱝ ᱠᱷᱩᱱᱴᱤ ᱠᱟᱱ ᱛᱟᱵᱚᱱᱟᱠᱤᱱ, ᱟᱨ ᱩᱱᱠᱤᱱᱟᱜ ᱜᱚᱲᱚ ᱥᱚᱦᱚᱫ ᱧᱟᱢᱚᱜ ᱠᱷᱟᱱ ᱫᱚ ᱟᱨᱦᱚᱸ ᱟᱞᱜᱟᱛᱮ, ᱨᱟᱣᱟᱞ ᱛᱮ ᱟᱨ ᱞᱚᱜᱚᱱ ᱛᱮᱜᱮ ᱠᱟᱹᱢᱤ ᱵᱚᱱ ᱜᱟᱱ ᱤᱫᱤ ᱞᱮᱠᱟᱞᱤᱧ ᱵᱩᱡᱷᱟᱹᱣᱮᱫ᱾ ᱟᱫᱚ ᱱᱚᱣᱟ ᱟᱸᱥ ᱞᱤᱧ ᱫᱚᱦᱚᱭᱮᱫᱼᱟ, ᱡᱮᱢᱚᱱ ᱠᱤ ᱱᱤᱛᱚᱜ ᱟᱵᱚ ᱱᱟᱦᱟᱜ ᱠᱮᱯᱤᱴᱟᱞ ᱡᱟᱦᱟᱸ ᱵᱚᱱ ᱢᱮᱛᱟᱜ ᱠᱟᱱᱟ ᱟᱵᱚ ᱡᱩᱢᱤᱫ ᱯᱟᱦᱴᱟ ᱠᱷᱚᱱᱟᱜ ᱡᱟᱦᱟᱸ ᱵᱚᱱ ᱪᱟᱹᱞᱩ ᱟᱠᱟᱫᱼᱟ᱾ ᱟᱫᱚ ᱟᱹᱞᱤᱧ ᱞᱤᱧ ᱟᱥᱚᱜᱼᱟ ᱠᱚᱢ ᱥᱮ ᱠᱚᱢ ᱯᱟᱨᱜᱟᱱᱟ ᱵᱟᱵᱟ ᱡᱩᱫᱤ ᱦᱩᱱᱟᱹᱝ ᱠᱤᱱ ᱱᱚᱝᱠᱟᱱᱟᱜ ᱛᱟᱠ ᱠᱤᱱ, ᱟᱠᱚ ᱢᱟ ᱥᱮᱬᱟ ᱥᱮᱬᱟ ᱯᱨᱳᱜᱨᱟᱢ ᱦᱚᱸᱠᱚ ᱠᱚᱨᱟᱣᱮᱫᱼᱟ, ᱟᱫᱚ ᱚᱱᱟ ᱠᱚᱨᱮ ᱦᱚᱸ ᱟᱵᱚ ᱦᱚᱸ ᱚᱱᱠᱟᱱᱟᱜ ᱯᱨᱳᱜᱨᱟᱢ ᱠᱚᱨᱮ ᱚᱱᱠᱟ ᱠᱚ ᱯᱨᱳᱜᱨᱟᱢ ᱵᱟᱲᱟᱭ ᱠᱷᱟᱱ ᱠᱟᱹᱡ ᱢᱟᱭᱠᱨᱳ ᱞᱮᱵᱮᱞ ᱨᱮ, ᱡᱮᱢᱛᱤ ᱠᱤ ᱟᱹᱛᱩ ᱨᱮ ᱵᱟᱠᱷᱟᱱ ᱫᱚ ᱠᱤᱪᱷᱩ ᱜᱟᱱ ᱯᱟᱨᱜᱟᱱᱟ ᱠᱚ ᱤᱫᱤ ᱠᱟᱛᱮᱱ ᱠᱚ, ᱟᱨ ᱵᱟᱠᱷᱟᱱ ᱦᱳᱭ ᱢᱟᱱᱮ ᱯᱤᱲ ᱨᱤᱱ ᱯᱟᱨᱜᱟᱱᱟ ᱠᱚ ᱤᱫᱤ ᱠᱟᱛᱮᱱ ᱠᱤ ᱢᱟᱹᱡᱷᱤ ᱵᱟᱵᱟ ᱠᱚ ᱤᱫᱤ ᱠᱟᱛᱮᱱ ᱱᱚᱝᱠᱟᱱᱟᱜ ᱴᱨᱮᱱᱤᱝ ᱯᱨᱳᱜᱨᱟᱢ ᱦᱩᱭᱩᱜᱼᱟ, ᱥᱮᱥᱚᱱ ᱦᱩᱭᱩᱜᱼᱟ᱾ ᱟᱨ ᱱᱩᱠᱩ ᱱᱚᱣᱟ ᱟᱵᱚᱣᱟᱜ ᱵᱤᱪᱟᱹᱨ ᱤᱫᱤ ᱠᱟᱛᱮ ᱩᱱᱠᱩ ᱴᱷᱮᱱ ᱵᱚᱱ ᱞᱟᱹᱭ ᱟᱠᱚᱣᱟ ᱡᱮ ᱦᱚᱸ ᱟᱞᱮ ᱱᱚᱝᱠᱟ ᱞᱮ ᱢᱮᱱᱮᱫᱼᱟ, ᱪᱮᱫᱟᱜ ᱥᱮ ᱟᱵᱚᱨᱮᱱ ᱢᱟᱹᱡᱷᱤ ᱢᱟᱯᱟᱧᱡᱤ ᱡᱟᱦᱟᱸ ᱢᱮᱱᱟᱜ ᱠᱚᱣᱟ ᱟᱹᱛᱩ ᱴᱚᱞᱟ ᱨᱮ, ᱟᱹᱰᱤ ᱦᱚᱲᱜᱮ ᱱᱚᱣᱟ ᱟᱯᱰᱮᱴ ᱵᱟᱹᱱᱩᱜ ᱵᱚᱱᱟ, ᱢᱟᱨᱮ ᱵᱤᱪᱟᱹᱨ ᱫᱷᱟᱨᱟ ᱨᱮᱜᱮ ᱢᱮᱱᱟᱜ ᱵᱚᱱᱟ᱾ ᱟᱨ ᱱᱤᱛᱚᱜ ᱟᱯᱰᱮᱴ ᱵᱟᱹᱱᱩᱜ ᱵᱚᱱ ᱠᱷᱟᱹᱛᱤᱨ ᱛᱮ ᱟᱵᱚ ᱚᱱᱟ ᱩᱱᱠᱩ ᱥᱟᱶᱨᱮ ᱛᱟᱲᱟᱢ ᱨᱮᱵᱚᱱ ᱟᱸᱴᱚᱜ ᱠᱟᱱᱟ᱾ ᱟᱵᱚ ᱵᱚᱱ ᱵᱤᱪᱟᱹᱨᱮᱜᱼᱟ ᱪᱮᱛᱟᱱ ᱞᱮᱵᱮᱞ ᱨᱮ ᱵᱷᱮᱜᱟᱨ ᱞᱮᱠᱟ, ᱟᱵᱚ ᱵᱚᱱ ᱠᱩᱠᱢᱩ ᱠᱟᱱᱟ ᱵᱷᱮᱜᱟᱨ ᱞᱮᱠᱟ, ᱛᱟᱲᱟᱢᱮᱜᱼᱟ ᱵᱚᱱ ᱵᱷᱮᱜᱟᱨ ᱞᱮᱠᱟ᱾ ᱢᱮᱱᱠᱷᱟᱱ ᱩᱱᱠᱩ ᱡᱟᱦᱟᱸᱭ ᱥᱟᱶᱨᱮ, ᱡᱟᱦᱟᱸᱭ ᱥᱟᱶᱛᱮ, ᱡᱟᱦᱟᱸᱭ ᱠᱚ ᱥᱟᱞᱟᱜ ᱦᱩᱱᱟᱹᱝ ᱵᱚᱱ ᱥᱮᱱᱚᱜᱼᱟ, ᱩᱱᱠᱩ ᱟᱵᱚ ᱥᱟᱞᱟᱜ ᱨᱮ ᱵᱟᱹᱱᱩᱜ ᱠᱚᱣᱟ᱾ ᱚᱱᱟ ᱯᱨᱚᱵᱞᱮᱢ ᱠᱟᱱᱟ᱾ ᱟᱫᱚ ᱚᱱᱟ ᱫᱚ ᱨᱟᱹᱥᱠᱟᱹ ᱨᱮᱱᱟᱜ ᱠᱟᱛᱷᱟ ᱠᱟᱱᱟ᱾ ᱱᱤᱛᱚᱜ ᱡᱟᱦᱟᱸ ᱠᱤᱱ ᱞᱟᱹᱭ ᱠᱮᱜᱼᱟ ᱱᱩᱠᱤᱱ ᱜᱚᱢᱠᱮ ᱛᱟᱹᱠᱤᱱ, ᱵᱷᱚᱵᱮᱱᱫᱨᱚ ᱜᱚᱢᱠᱮ ᱛᱟᱹᱠᱤᱱ, ᱡᱮ 41ᱴᱤ ᱟᱹᱛᱩ ᱨᱤᱱ ᱢᱟᱹᱡᱷᱤ ᱢᱟᱯᱟᱧᱡᱤ ᱠᱚ ᱥᱟᱶᱛᱮ ᱥᱮᱞᱮᱫ ᱢᱮᱱᱟᱜ ᱠᱤᱱᱟ, ᱛᱚᱯᱚᱞ ᱢᱮᱱᱟᱜ ᱠᱤᱱᱟ, ᱟᱨ ᱠᱟᱹᱢᱤ ᱦᱚᱨᱟ ᱥᱟᱹᱨᱫᱤ ᱪᱟᱹᱞᱩ ᱟᱠᱟᱱ ᱛᱟᱠᱚᱣᱟ᱾ ᱟᱫᱚ ᱟᱹᱞᱤᱧ ᱞᱤᱧ ᱢᱮᱱᱮᱫᱼᱟ, ᱡᱟᱦᱟᱸ ᱠᱮᱯᱤᱴᱟᱞ ᱤᱱᱵᱷᱮᱥᱴᱢᱮᱱᱴ ᱨᱮᱱᱟᱜ ᱠᱟᱛᱷᱟ ᱵᱚᱱ ᱨᱚᱲ ᱠᱟᱱᱟ, 500 ᱴᱟᱠᱟ ᱵᱚᱱ ᱢᱮᱱᱮᱫᱼᱟ᱾ ᱟᱫᱚ ᱟᱹᱞᱤᱧ ᱱᱚᱣᱟ ᱞᱤᱧ ᱢᱮᱱᱟ, ᱡᱩᱫᱤ ᱱᱚᱣᱟ ᱤᱫᱤ ᱠᱟᱛᱮ ᱜᱚᱢᱠᱮ ᱛᱤᱠᱤᱱ ᱠᱤᱱ ᱜᱚᱲᱚ ᱫᱟᱲᱮᱭᱟᱵᱚᱱ ᱠᱷᱟᱱ ᱫᱚ, ᱟᱵᱚ ᱞᱟᱹᱜᱤᱫᱟᱜ ᱠᱟᱛᱷᱟ ᱞᱤᱧ ᱢᱮᱱᱮᱫᱼᱟ, ᱛᱮᱦᱮᱧ ᱟᱠᱷᱲᱟ ᱨᱮᱱᱟᱜ ᱠᱟᱛᱷᱟ ᱞᱤᱧ ᱞᱟᱹᱭᱮᱫᱼᱟ᱾ ᱡᱩᱫᱤ ᱟᱹᱞᱤᱧ ᱢᱮᱱᱟ, 41ᱴᱤ ᱟᱹᱛᱩ ᱠᱷᱚᱱᱟᱜ ᱦᱚᱸ ᱡᱩᱫᱤ ᱟᱵᱚ 30ᱴᱤ ᱟᱹᱛᱩ ᱨᱮᱱ ᱦᱚᱸ 50ᱴᱤ ᱠᱟᱛᱮ ᱦᱚᱲ ᱠᱚ ᱮᱢᱚᱜᱚᱜᱼᱟ, ᱢᱟᱱᱮ ᱠᱚ ᱤᱱᱵᱷᱮᱥᱴᱟ, ᱠᱮᱯᱤᱴᱟᱞ ᱤᱱᱵᱷᱮᱥᱴᱢᱮᱱᱴ, ᱢᱟᱱᱮ 500 ᱴᱟᱠᱟ, ᱮᱱᱠᱷᱟᱱ ᱦᱚᱸ ᱟᱵᱚ ᱫᱚ ᱰᱷᱮᱨ ᱜᱮ ᱠᱮᱯᱤᱴᱟᱞ ᱵᱚᱱ ᱧᱟᱢ ᱫᱟᱲᱮᱭᱟᱜᱼᱟ᱾ ᱟᱨ ᱚᱱᱟ ᱤᱱᱟᱹᱜ ᱠᱮᱯᱤᱴᱟᱞ ᱛᱮᱜᱮ ᱦᱩᱱᱟᱹᱝ ᱟᱵᱚᱣᱟᱜ, ᱪᱮᱫ ᱠᱚ ᱢᱮᱱᱟ, ᱞᱟᱦᱟ ᱵᱤᱡᱽᱱᱮᱥ ᱨᱮ ᱱᱟᱦᱟᱜ ᱟᱵᱚ ᱡᱟᱦᱟᱸ ᱵᱚᱱ ᱢᱮᱱᱟ ᱠᱳᱢᱯᱟᱱᱤ ᱠᱷᱚᱱᱟᱜ ᱢᱟᱞ ᱵᱚᱱ ᱩᱴᱷᱟᱹᱣᱟ ᱟᱨ ᱥᱟᱥᱛᱟ ᱛᱮᱵᱚᱱ ᱮᱢᱟ ᱠᱚᱣᱟ, ᱰᱟᱭᱨᱮᱠᱴ ᱯᱷᱮᱠᱴᱨᱤ ᱠᱷᱚᱱᱟᱜ ᱟᱵᱚ ᱠᱳᱢᱯᱟᱱᱤ ᱟᱹᱜᱩᱭᱟ, ᱠᱳᱢᱯᱟᱱᱤ ᱟᱵᱚ ᱥᱩᱵᱤᱫᱷᱟ ᱛᱮᱵᱚᱱ ᱮᱢᱟ ᱠᱚᱣᱟ᱾ ᱛᱚ ᱟᱵᱚ ᱴᱷᱮᱱ ᱢᱤᱫᱴᱟᱝ ᱢᱚᱴᱟ ᱫᱷᱟᱨᱟ ᱯᱩᱸᱡᱤ ᱵᱟᱝ ᱦᱩᱭ ᱟᱠᱟᱱ ᱵᱷᱳᱨ ᱫᱚ ᱟᱵᱚ ᱩᱱᱟᱹᱜ ᱥᱟᱸᱜᱮ, ᱩᱱᱟᱹᱜ ᱰᱷᱮᱨ, ᱩᱱᱟᱹᱜ ᱮᱢᱟᱣᱩᱱᱴ, ᱦᱮᱵᱤ ᱮᱢᱟᱣᱩᱱᱴ ᱨᱮᱱ ᱟᱹᱜᱩ ᱠᱟᱛᱮ ᱱᱚᱰᱮ ᱢᱟ ᱵᱟᱵᱚᱱ ᱮᱢ ᱫᱟᱲᱮᱭᱟᱠᱚᱣᱟ᱾ ᱮᱱᱠᱷᱟᱱ ᱟᱵᱚ ᱱᱚᱜᱼᱚ ᱱᱚᱣᱟ ᱡᱮ ᱱᱤᱛᱚᱜ ᱦᱚᱲ ᱢᱮᱱᱟᱜ ᱠᱚᱣᱟ, ᱱᱩᱠᱩ ᱠᱚ ᱦᱚᱲ ᱠᱚ ᱡᱩᱫᱤ ᱡᱟᱦᱟᱸᱭ ᱠᱚ ᱟᱹᱛᱩ ᱨᱮᱱ ᱭᱩᱛᱷ ᱠᱚ ᱦᱩᱭᱩᱜ, ᱠᱩᱲᱤ ᱠᱚᱲᱟ ᱠᱚ ᱦᱩᱭᱩᱜ, ᱠᱤᱝᱵᱟ ᱯᱩᱨᱩᱫᱷᱩᱞ ᱠᱚ ᱦᱩᱭᱩᱜ, ᱵᱟᱵᱟ ᱛᱟᱠᱚ ᱠᱚ, ᱟᱭᱳ ᱠᱚ, ᱡᱟᱦᱟᱸ ᱜᱮ, ᱩᱱᱠᱩ ᱠᱚᱣᱟᱜ ᱜᱚᱲᱚ ᱥᱚᱦᱚᱫ ᱤᱫᱤ ᱠᱟᱛᱮ ᱟᱵᱚ ᱡᱩᱫᱤ ᱱᱤᱛᱚᱜ ᱠᱮᱯᱤᱴᱟᱞ ᱤᱱᱵᱷᱮᱥᱴᱢᱮᱱᱴ ᱱᱩᱠᱤᱱ ᱜᱚᱢᱠᱮ ᱛᱤᱠᱤᱱᱟᱜ ᱢᱟᱫᱽᱫᱷᱚᱢ ᱛᱮ ᱦᱩᱭᱩᱜᱼᱟ, ᱠᱚᱢ ᱥᱮ ᱠᱚᱢ ᱟᱹᱞᱤᱧ ᱞᱤᱧ ᱦᱤᱥᱟᱹᱵ ᱵᱟᱲᱟ ᱠᱮᱜᱼᱟ, 7-8 ᱞᱟᱠᱷ ᱴᱟᱠᱟ ᱨᱮᱱᱟᱜ ᱢᱟᱢᱞᱟ ᱠᱟᱱᱟ, ᱤᱱᱟᱹᱜ ᱫᱚᱵᱚᱱ ᱧᱟᱢ ᱫᱟᱲᱮᱭᱟᱜ ᱜᱮᱭᱟ᱾ ᱛᱚ ᱟᱵᱚ ᱱᱤᱛᱚᱜ ᱢᱟ ᱥᱤᱡᱤᱱ ᱦᱟᱸᱜ ᱥᱤᱛᱩᱝ ᱫᱤᱱ ᱥᱮᱴᱮᱨᱚᱜ ᱠᱟᱱᱟ, ᱟᱵᱚ ᱱᱚᱣᱟ ᱯᱨᱳᱜᱨᱟᱢ ᱡᱩᱫᱤ ᱵᱚᱱ ᱪᱟᱹᱞᱩᱭᱟ ᱟᱨ ᱟᱵᱚ ᱦᱚᱸ ᱚᱱᱟ ᱟᱠᱷᱲᱟ ᱠᱤᱱ ᱟᱲᱟᱜ ᱟᱵᱚᱱᱟ ᱢᱤᱫ ᱫᱤᱱ ᱜᱟᱱ, ᱟᱵᱚ ᱦᱳᱭ, ᱢᱟᱱᱮ ᱟᱠᱷᱲᱟ ᱫᱚ ᱵᱟᱝ, ᱟᱠᱚᱣᱟᱜ ᱟᱠᱷᱲᱟ ᱨᱮᱜᱮ ᱠᱚᱢ ᱥᱮ ᱠᱚᱢ ᱟᱫᱷᱟ ᱜᱷᱚᱱᱴᱟ ᱜᱟᱱ ᱴᱟᱭᱤᱢ ᱵᱚᱱ ᱧᱟᱢ ᱫᱟᱲᱮᱭᱟᱜᱼᱟ ᱟᱹᱠᱤᱱᱟᱜ ᱟᱠᱷᱲᱟ ᱨᱮ, ᱟᱨ ᱟᱵᱚᱣᱟᱜ ᱠᱟᱛᱷᱟ ᱵᱚᱱ ᱞᱟᱹᱭᱟ, ᱯᱟᱥᱱᱟᱣ ᱟᱵᱚᱱ, ᱟᱨ ᱩᱱᱠᱤᱱ ᱚᱸᱰᱮ ᱠᱤᱱ ᱥᱟᱯᱳᱨᱴ ᱵᱚᱱᱟ ᱠᱤᱪᱷᱩ, ᱟᱨ ᱟᱵᱚ ᱚᱱᱟ ᱯᱨᱳᱜᱨᱟᱢ ᱦᱚᱸ ᱟᱵᱚ ᱵᱚᱱ ᱥᱯᱚᱱᱥᱚᱨ ᱫᱟᱲᱮᱭᱟᱜᱼᱟ ᱡᱩᱢᱤᱫ ᱯᱟᱦᱴᱟ ᱠᱷᱚᱱᱟᱜ᱾ ᱥᱯᱚᱱᱥᱚᱨᱥᱤᱯ ᱠᱮᱫ ᱠᱷᱟᱱ ᱵᱚᱱ ᱠᱤᱪᱷᱩ, ᱟᱵᱚ ᱟᱫᱷᱟ ᱜᱷᱚᱱᱴᱟ ᱟᱵᱚ ᱮᱰᱵᱷᱟᱨᱴᱟᱭᱤᱡᱽᱢᱮᱱᱴ ᱦᱩᱭᱱᱟ, ᱟᱵᱚᱣᱟᱜ ᱵᱤᱪᱟᱨ ᱦᱚᱸᱵᱚᱱ ᱞᱟᱹᱭ ᱠᱮᱜᱼᱟ᱾ ᱮᱱᱠᱷᱟᱱ ᱫᱚ ᱟᱹᱞᱤᱧ ᱢᱮᱱᱟ ᱯᱟᱞᱮ ᱱᱚᱜᱼᱚᱭ ᱱᱟᱦᱟᱜ ᱮᱯᱨᱤᱞ ᱢᱟᱥ ᱦᱚᱸ ᱮᱦᱚᱵᱚᱜ ᱠᱟᱱ ᱛᱟᱵᱚᱱᱟ, ᱮᱯᱨᱤᱞ ᱠᱷᱟᱱ ᱫᱚ ᱟᱨ ᱦᱟᱱᱛᱮ ᱮᱯᱨᱤᱞ ᱠᱷᱟᱱ ᱢᱮ, ᱡᱩᱱ, ᱡᱩᱞᱟᱭ, ᱟᱜᱚᱥᱴ, ᱥᱮᱯᱴᱮᱢᱵᱚᱨ, ᱢᱟ ᱛᱩᱨᱩᱭ ᱵᱚᱸᱜᱟ ᱵᱷᱤᱛᱨᱤ ᱨᱮ ᱯᱟᱞᱮ ᱵᱚᱱ ᱠᱚᱢᱯᱞᱤᱴ ᱫᱟᱲᱮᱭᱟᱜᱼᱟ᱾ ᱡᱩᱫᱤ ᱵᱚᱱ ᱠᱚᱢᱯᱞᱤᱴᱟ, ᱮᱱᱠᱷᱟᱱ ᱟᱵᱚ ᱱᱚᱣᱟ ᱦᱤᱡᱩᱜ ᱠᱟᱱ ᱡᱟᱦᱟᱸ ᱥᱚᱦᱨᱟᱭ ᱢᱟᱲᱟᱝ ᱵᱷᱤᱛᱨᱤ ᱨᱮ, ᱥᱚᱦᱨᱟᱭ ᱦᱤᱡᱩᱜ ᱠᱟᱱ ᱢᱟᱲᱟᱝ ᱨᱮ ᱟᱵᱚ ᱡᱩᱫᱤ ᱠᱤᱪᱷᱩ ᱦᱮᱵᱩ ᱫᱷᱮᱨᱟ ᱮᱢᱟᱣᱩᱱᱴ ᱨᱮᱱᱟᱜ ᱱᱚᱝᱠᱟᱱᱟᱜ ᱵᱟᱨᱭᱟ ᱯᱮᱭᱟ ᱟᱭᱴᱮᱢ ᱵᱚᱱ ᱟᱹᱜᱩᱭᱟ, ᱟᱨ ᱟᱹᱛᱩ ᱟᱹᱛᱩ ᱱᱩᱠᱤᱱᱟᱜ ᱢᱟᱹᱡᱷᱤ ᱵᱟᱵᱟ, ᱯᱟᱨᱜᱟᱱᱟ ᱵᱟᱵᱟ ᱛᱟᱹᱠᱤᱱᱟᱜ ᱥᱟᱶᱛᱮ ᱟᱵᱚ ᱱᱚᱣᱟ ᱠᱟᱛᱷᱟ ᱢᱤᱢᱤᱫᱴᱟᱝ, ᱟᱹᱵᱤᱱ ᱡᱟᱦᱟᱸ ᱵᱤᱱ ᱢᱮᱱ ᱠᱮᱜᱼᱟ, ᱜᱚᱢᱠᱮ ᱛᱟᱹᱠᱤᱱ, ᱦᱟᱸᱥᱫᱟ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱞᱟᱹᱭ ᱠᱮᱜᱼᱟ, ᱟᱵᱚ ᱢᱚᱞ ᱨᱮ ᱦᱩᱭᱩᱜ, ᱵᱟᱠᱷᱟᱱ ᱫᱚᱠᱟᱱ ᱨᱮ ᱦᱩᱭᱩᱜ, ᱵᱟᱠᱷᱟᱱ ᱟᱵᱚ ᱠᱚᱢᱯᱞᱮᱠᱥ ᱨᱮ ᱦᱩᱭᱩᱜ, ᱟᱵᱚ ᱚᱱᱠᱟᱱ ᱡᱟᱭᱜᱟ ᱨᱮᱜᱮ ᱟᱵᱚ ᱫᱚ ᱠᱷᱩᱞᱟᱹ ᱢᱮᱞᱟ ᱨᱮᱦᱚᱸ ᱵᱚᱱ ᱟᱹᱠᱷᱨᱤᱧ ᱫᱟᱲᱮᱭᱟᱜᱼᱟ, ᱢᱤᱫᱴᱟᱝ ᱟᱹᱛᱩ ᱨᱮᱦᱚᱸ ᱢᱤᱫᱴᱟᱝ ᱯᱨᱳᱜᱨᱟᱢ ᱠᱟᱛᱮ, ᱵᱟᱠᱷᱟᱱ ᱦᱟᱴ ᱨᱮᱦᱚᱸ ᱵᱚᱱ ᱮᱢ ᱫᱟᱲᱮᱭᱟᱠᱚᱣᱟ᱾ ᱮᱱᱠᱷᱟᱱ ᱫᱚ ᱚᱱᱟ ᱥᱩᱵᱤᱫᱷᱟ, ᱮᱱᱠᱷᱟᱱ ᱦᱟᱴ ᱨᱮᱱᱟᱜ ᱫᱚᱨ ᱫᱟᱢ ᱟᱨ ᱟᱵᱚᱣᱟᱜ ᱫᱚᱨ ᱫᱟᱢ ᱰᱤᱯᱷᱟᱨᱮᱱᱥ ᱦᱚᱲ ᱠᱚ ᱵᱩᱡᱷᱟᱹᱣ ᱞᱮᱠᱷᱟᱱ ᱫᱚ ᱦᱚᱭᱛᱳ ᱟᱵᱚᱣᱟᱜ ᱠᱳᱢᱯᱟᱱᱤ ᱢᱟᱱᱮ ᱞᱟᱦᱟᱱᱛᱤᱜᱼᱟ ᱟᱨ ᱞᱚᱜᱚᱱ ᱵᱚᱱ ᱨᱟᱠᱟᱵᱼᱟ᱾ ᱟᱵᱚᱣᱟᱜ ᱡᱟᱦᱟᱸ ᱠᱩᱠᱢᱩ ᱢᱮᱱᱟᱜᱼᱟ, ᱵᱮᱝᱠ ᱦᱚᱸᱵᱚᱱ ᱢᱮᱱᱟᱜᱼᱟ, ᱤᱧᱡᱤᱱᱤᱭᱟᱨᱤᱝ ᱠᱚᱞᱮᱡᱽ ᱦᱚᱸᱵᱚᱱ ᱢᱮᱱᱟᱜᱼᱟ, ᱵᱳᱨᱰ ᱦᱚᱸᱵᱚᱱ ᱢᱮᱱᱟᱜᱼᱟ, ᱥᱟᱱᱟᱢᱟᱜ ᱵᱚᱱ ᱫᱟᱲᱮᱭᱟᱜᱼᱟ᱾ ᱚᱱᱮ ᱱᱟᱦᱟᱜ ᱜᱚᱢᱠᱮ ᱠᱚ ᱛᱟᱵᱚᱱ ᱢᱮᱱᱟᱜ ᱯᱮᱭᱟ, ᱡᱟᱦᱟᱸᱭ ᱠᱚ ᱯᱷᱩᱞ ᱴᱟᱭᱤᱢ ᱯᱮ ᱠᱟᱹᱢᱤ ᱠᱟᱱᱟ, ᱟᱞᱮ ᱫᱚ ᱠᱷᱟᱹᱞᱤ ᱯᱟᱨᱴ ᱴᱟᱭᱤᱢ ᱦᱚᱲ ᱠᱟᱱᱟᱞᱮ, ᱚᱱᱟᱛᱮ ᱩᱱᱟᱹᱜ ᱯᱚᱨᱮ ᱵᱟᱞᱮ ᱮᱢ ᱫᱟᱲᱮᱭᱟᱜ ᱠᱟᱱᱟ ᱱᱟᱦᱟᱜ ᱥᱚᱢᱚᱭ᱾ ᱟᱫᱚ ᱚᱱᱟ ᱦᱤᱥᱟᱹᱵ ᱛᱮᱞᱤᱧ ᱢᱮᱱᱟ, ᱚᱱᱟ ᱢᱤᱫᱴᱟᱝ ᱠᱟᱛᱷᱟ᱾ ᱟᱨ ᱢᱤᱫᱴᱟᱝ ᱫᱚᱥᱟᱨ ᱠᱟᱛᱷᱟ ᱫᱚ, ᱱᱩᱠᱤᱱ ᱜᱚᱢᱠᱮ, ᱢᱟᱱᱮ ᱯᱟᱨᱜᱟᱱᱟ ᱵᱟᱵᱟ ᱛᱟᱹᱠᱤᱱ ᱴᱷᱮᱱ ᱟᱹᱞᱤᱧᱟᱜ ᱟᱹᱰᱤ ᱟᱹᱰᱤ ᱟᱸᱥ ᱟᱨ ᱠᱷᱚᱡᱽ ᱦᱚᱸ ᱱᱚᱣᱟ ᱠᱚ ᱠᱟᱱᱟ, ᱟᱵᱚ ᱡᱮ ᱪᱷᱩᱛ ᱨᱮ, ᱪᱷᱟᱹᱴᱭᱟᱹᱨ ᱨᱮ, ᱵᱤᱦᱟᱹ ᱨᱮ, ᱵᱟᱯᱞᱟ ᱨᱮ, ᱵᱷᱟᱸᱰᱟᱱ ᱨᱮ, ᱮᱢᱟᱱ ᱨᱮ ᱟᱵᱚ ᱡᱟᱦᱟᱸ ᱛᱤᱱᱟᱹᱜ ᱠᱷᱚᱨᱪᱚ ᱦᱩᱭᱩᱜ ᱠᱟᱱᱟ, ᱵᱟᱠᱷᱟᱱ ᱚᱱᱟ ᱫᱚ ᱠᱷᱚᱨᱪᱚ ᱫᱚ ᱵᱟᱹᱞᱤᱧ ᱢᱮᱱᱟ, ᱟᱵᱚᱣᱟᱜ, ᱟᱞᱮ ᱩᱲᱤᱥᱥᱟ ᱨᱮᱱᱟᱜ ᱠᱟᱛᱷᱟ ᱦᱤᱥᱟᱹᱵ ᱛᱮᱫᱚ ᱱᱚᱣᱟ ᱫᱚ ᱵᱚᱫ ᱠᱷᱚᱨᱪᱚ ᱠᱟᱱᱟ᱾ ᱟᱵᱚ ᱵᱟᱯᱞᱟ ᱨᱮ ᱟᱹᱵᱤᱱ ᱡᱟᱦᱟᱸ ᱵᱤᱱ ᱢᱮᱱ ᱠᱮᱜᱼᱟ ᱜᱚᱢᱠᱮ, ᱦᱟᱸᱥᱫᱟ ᱜᱚᱢᱠᱮ, ᱡᱟᱦᱟᱸ ᱞᱮᱠᱟ ᱵᱤᱱ ᱢᱮᱱ ᱠᱮᱜᱼᱟ, ᱡᱟᱦᱟᱸ ᱤᱧᱡᱤᱱᱤᱭᱟᱨ ᱠᱚ ᱡᱟᱦᱟᱸ ᱠᱚ ᱠᱷᱚᱨᱪᱚᱭᱮᱜᱼᱟ ᱠᱨᱳᱲ ᱠᱨᱳᱲ ᱴᱟᱠᱟ, ᱚᱱᱟ ᱫᱚ ᱠᱷᱚᱨᱪᱚ ᱫᱚ ᱵᱟᱝ ᱠᱟᱱᱟ, ᱵᱚᱫ ᱠᱷᱚᱨᱪᱚ ᱠᱟᱱᱟ᱾ ᱛᱚ ᱚᱱᱟ ᱦᱤᱥᱟᱹᱵ ᱛᱮ ᱟᱵᱚ ᱵᱚᱱ ᱢᱮᱱᱮᱜᱼᱟ, ᱟᱵᱚᱨᱮᱱ ᱦᱚᱲ ᱦᱚᱸ ᱚᱱᱟ ᱵᱚᱫ ᱠᱷᱚᱨᱪᱚ ᱠᱷᱚᱱ ᱥᱟᱦᱟ ᱞᱟᱹᱜᱤᱫ ᱛᱮ ᱠᱷᱟᱱ ᱫᱚ ᱟᱵᱚᱣᱟᱜ ᱡᱟᱦᱟᱸ ᱵᱤᱪᱟᱨ ᱦᱩᱭᱩᱜᱼᱟ ᱢᱟᱹᱡᱷᱤ ᱢᱟᱯᱟᱧᱡᱤ ᱢᱟᱦᱚᱞ ᱨᱮ, ᱡᱮ ᱱᱚᱜᱼᱚ ᱱᱚᱝᱠᱟᱱ ᱠᱟᱛᱷᱟ, ᱱᱚᱣᱟ ᱪᱮᱫ ᱞᱮᱠᱟ ᱵᱷᱟᱸᱰᱟᱱ, ᱟᱞᱮ ᱯᱟᱦᱴᱟ ᱱᱮᱛᱟᱨ ᱱᱚᱝᱠᱟ ᱦᱩᱭᱩᱜ ᱠᱟᱱᱟ ᱵᱷᱟᱸᱰᱟᱱ ᱨᱮ, ᱢᱟᱱᱮ ᱵᱷᱟᱸᱰᱟᱱ ᱨᱮ ᱟᱵᱚ ᱡᱚᱛᱚ ᱦᱚᱲ, ᱢᱟᱱᱮ ᱟᱞᱮ ᱱᱮᱥ ᱨᱮᱜᱮ ᱟᱹᱞᱤᱧ ᱢᱟ ᱱᱤᱛᱚᱜ ᱫᱤᱥᱚᱢ ᱨᱮ ᱵᱟᱹᱱᱩᱜ ᱞᱤᱧᱟ, ᱟᱹᱛᱩ ᱫᱤᱥᱚᱢ ᱨᱮ ᱱᱚᱣᱟ ᱠᱚ ᱠᱟᱹᱢᱤ ᱯᱩᱨᱟᱹᱣ ᱞᱟᱹᱜᱤᱫ ᱠᱩᱠᱢᱩ ᱠᱚ ᱯᱟᱦᱴᱟ ᱜᱮ ᱯᱟᱸᱡᱟ ᱞᱟᱹᱜᱤᱫ ᱜᱤᱫᱽᱨᱟᱹ ᱠᱚ ᱡᱚᱛᱚ ᱞᱤᱧ ᱵᱷᱮᱡᱟ ᱠᱟᱜᱼᱟ᱾ ᱠᱤᱢᱤᱱ ᱠᱚᱦᱚᱸ ᱵᱟᱹᱦᱩ ᱠᱚᱦᱚᱸ ᱚᱱᱛᱮ ᱨᱮᱜᱮ ᱞᱤᱧ ᱫᱚᱦᱚ ᱟᱠᱟᱫ ᱠᱚᱣᱟ᱾ ᱟᱹᱛᱩ ᱫᱤᱥᱚᱢ ᱨᱮ ᱛᱟᱦᱮᱱ ᱠᱚ ᱯᱟᱹᱨᱠᱟᱹᱜ ᱠᱟᱱᱟ ᱟᱨ ᱞᱤᱧ ᱦᱚᱴᱚ ᱟᱠᱟᱫ ᱠᱚᱣᱟ, ᱢᱮᱱᱟᱜ ᱠᱚᱜᱮᱭᱟ᱾ ᱚᱸᱰᱮ ᱠᱷᱚᱱ ᱟᱞᱮ ᱞᱮ ᱵᱩᱡᱷᱟᱹᱣ ᱠᱮᱜᱼᱟ, ᱱᱮᱥ ᱜᱮ ᱠᱚᱢ ᱥᱮ ᱠᱚᱢ ᱵᱟᱯᱞᱟ ᱠᱚ, ᱵᱷᱟᱸᱰᱟᱱ ᱠᱚ, ᱮᱢᱟᱱ ᱛᱮᱢᱟᱱ ᱠᱷᱟᱱ ᱯᱮᱲᱟ ᱞᱟᱹᱭ ᱫᱚ ᱟᱹᱞᱤᱧ ᱞᱤᱧ ᱢᱮᱱᱮᱫᱼᱟ, ᱢᱤᱱᱤᱢᱟᱢ 10ᱴᱤ ᱜᱟᱱ ᱱᱚᱝᱠᱟᱱ ᱦᱩᱭ ᱟᱠᱟᱱᱟ ᱯᱨᱳᱜᱨᱟᱢ, ᱟᱹᱞᱤᱧ ᱚᱸᱰᱮ ᱮᱴᱮᱱᱰ ᱦᱩᱭ ᱟᱹᱞᱤᱧ ᱠᱟᱱᱟ᱾ ᱟᱨ ᱩᱱᱠᱩ ᱜᱤᱫᱽᱨᱟᱹ ᱚᱱᱟ ᱞᱟᱭᱮᱠ ᱵᱟᱠᱚ ᱵᱮᱱᱟᱣ ᱟᱠᱟᱱᱟ, ᱩᱱᱠᱩ ᱚᱸᱰᱮ ᱠᱷᱚᱱ ᱠᱚ ᱢᱮᱱᱮᱡᱟ᱾ ᱮᱱᱠᱷᱟᱱ ᱟᱹᱞᱤᱧ ᱱᱚᱰᱮ ᱠᱷᱚᱱ ᱯᱩᱭᱥᱟᱹ ᱞᱤᱧ ᱵᱷᱮᱡᱟ ᱟᱠᱟᱱᱟ᱾ ᱢᱟᱱᱮ ᱛᱤᱱᱟᱹᱜ ᱴᱟᱠᱟ ᱞᱤᱧ ᱞᱟᱹᱭ ᱞᱮᱠᱷᱟᱱ ᱜᱟᱱᱚᱜᱼᱟ, ᱞᱟᱵᱟᱲ ᱢᱮᱥᱟ ᱟᱹᱰᱤ ᱜᱟᱱ ᱜᱮ ᱞᱟᱹᱭᱚᱜᱼᱟ᱾ ᱟᱫᱚᱞᱤᱧ ᱧᱮᱞᱟ ᱱᱚᱣᱟ ᱦᱚᱸ ᱢᱤᱫᱴᱟᱝ ᱢᱤᱥ ᱢᱮᱱᱮᱡᱢᱮᱱᱴ ᱟᱨ ᱵᱟᱠᱷᱟᱱ ᱢᱤᱥ, ᱪᱮᱫ ᱠᱚ ᱢᱮᱱᱟ, ᱮᱠᱥᱯᱮᱱᱰᱤᱪᱟᱨ, ᱢᱤᱥ ᱮᱠᱥᱯᱮᱱᱥᱮᱥ ᱠᱟᱱᱟ, ᱵᱮᱠᱟᱨ ᱵᱮᱠᱟᱨ ᱞᱮᱠᱟᱱᱟᱜ ᱠᱟᱛᱷᱟ ᱠᱟᱱᱟ᱾ ᱥᱟᱝᱥᱠᱨᱤᱛᱤᱠ ᱯᱚᱨᱚᱢᱯᱚᱨᱟ ᱦᱩᱭ ᱫᱟᱲᱮᱭᱟᱜᱼᱟ, ᱚᱱᱟᱨᱮ ᱟᱨᱦᱚᱸ ᱠᱟᱹᱡ ᱢᱚᱰᱤᱯᱷᱟᱭ ᱪᱮᱫ ᱞᱮᱠᱟᱛᱮ ᱱᱚᱣᱟ ᱠᱟᱛᱷᱟ ᱵᱚᱱ ᱟᱹᱨᱩ ᱧᱚᱜᱟ᱾ ᱯᱩᱭᱥᱟᱹ ᱵᱚᱱ ᱠᱷᱚᱨᱪᱚᱭᱟ, ᱫᱟᱱᱮᱫ ᱜᱮᱭᱟ ᱵᱚᱱ, ᱢᱮᱱᱠᱷᱟᱱ ᱫᱟᱱ ᱨᱮᱱᱟᱜ ᱯᱷᱟᱭᱫᱟ ᱫᱚ ᱟᱵᱚ ᱫᱚ ᱵᱟᱵᱚᱱ ᱧᱟᱢᱮᱫᱼᱟ, ᱮᱴᱟᱜ ᱦᱚᱲ ᱠᱚ ᱧᱟᱢᱮᱫᱼᱟ᱾ ᱡᱮᱢᱛᱤ ᱵᱷᱟᱸᱰᱟᱱ ᱨᱮ ᱢᱤᱫ ᱦᱚᱲ ᱥᱟᱭᱠᱮᱞ ᱮ ᱫᱟᱱᱮᱜᱼᱟ, ᱥᱟᱭᱠᱮᱞ ᱫᱚ 5000, 6000 ᱛᱮ ᱠᱤᱨᱤᱧᱮᱫ ᱜᱮᱭᱟᱭ, ᱢᱮᱱᱠᱷᱟᱱ ᱢᱤᱫᱴᱟᱝ ᱫᱟᱱ ᱟᱭ ᱠᱟᱱᱟ ᱵᱟᱝᱟ ᱢᱤᱫᱴᱟᱝ ᱥᱤᱢ ᱪᱮ ᱢᱤᱫᱴᱟᱝ ᱢᱮᱨᱚᱢ ᱛᱮ, ᱮᱱᱠᱷᱟᱱ ᱚᱱᱟ ᱫᱚ ᱩᱱᱤ ᱫᱚ ᱫᱟᱢ 1000 ᱴᱟᱠᱟᱭ ᱧᱟᱢᱮᱜᱼᱟ, ᱠᱷᱟᱱ 5000 ᱮ ᱠᱷᱚᱨᱪᱚ ᱠᱮᱜᱼᱟ᱾ ᱢᱮᱱᱠᱷᱟᱱ ᱡᱟᱦᱟᱸᱭ ᱢᱟᱨᱣᱟᱲᱤ ᱤᱫᱤ ᱠᱮᱜᱼᱟᱭ, ᱵᱟᱠᱷᱟᱱ ᱡᱟᱦᱟᱸᱭ ᱫᱚᱠᱟᱱᱮ ᱤᱫᱤ ᱠᱮᱜᱼᱟ, ᱩᱱᱤ ᱫᱚᱠᱟᱱ ᱢᱟᱛᱚ 5000 ᱯᱩᱭᱥᱟᱹ ᱢᱟᱭ ᱞᱟᱵᱷ ᱠᱮᱫ ᱜᱮᱭᱟ, ᱢᱮᱱᱠᱷᱟᱱ ᱟᱵᱚᱭᱤᱡ ᱡᱟᱦᱟᱸᱭ ᱞᱟᱵᱷ ᱠᱮᱜᱼᱟᱭ, ᱟᱫᱚ ᱥᱚᱢᱟᱡᱽ ᱨᱮᱱᱟᱜ ᱠᱟᱹᱢᱤ ᱨᱮᱫᱚ ᱚᱠᱟᱨᱮ ᱞᱟᱹᱠᱛᱤ ᱫᱚ ᱦᱮᱡ ᱮᱱᱟ? ᱱᱚᱜᱼᱚ ᱱᱚᱝᱠᱟ ᱜᱮ ᱟᱹᱰᱤ ᱜᱟᱱ ᱡᱮ ᱞᱩᱜᱽᱲᱤ ᱞᱟᱯᱚ ᱦᱚᱸ, ᱡᱮᱢᱛᱤ ᱜᱚᱡ ᱜᱩᱨ ᱨᱮ ᱦᱩᱭᱩᱜ ᱠᱟᱱᱟ, ᱡᱟᱦᱟᱸ ᱠᱚ ᱜᱚᱡ ᱮᱱᱟ, ᱜᱩᱨ ᱮᱱᱟᱭ, ᱵᱟᱠᱷᱟᱱ ᱱᱟᱥ ᱮᱱᱟ, ᱵᱟᱠᱷᱟᱱ ᱵᱚᱸᱜᱟ ᱫᱤᱥᱚᱢ ᱮᱱ ᱛᱟᱵᱚᱱᱟ ᱦᱚᱲ, ᱩᱱᱤ ᱴᱷᱮᱱ ᱵᱚᱱ ᱪᱟᱞᱟᱜᱼᱟ᱾ ᱛᱤᱥ ᱦᱚᱸ ᱞᱩᱜᱽᱲᱤ ᱡᱤᱣᱤᱫ ᱨᱮ ᱦᱟᱲᱟᱢ ᱠᱚᱲᱟᱭ ᱛᱟᱦᱮᱱ ᱨᱮ, ᱪᱮ ᱵᱩᱲᱦᱤ ᱛᱟᱦᱮᱱ ᱨᱮ, ᱟᱭᱳ ᱵᱟᱵᱟ ᱦᱤᱥᱟᱹᱵ ᱛᱮ ᱢᱤᱫ ᱵᱮᱲᱟ ᱠᱟᱹᱡ ᱵᱮᱥ ᱡᱚᱢ ᱧᱩ ᱢᱟᱵᱚᱱ ᱮᱢ ᱫᱟᱲᱮᱭᱟᱭ ᱠᱟᱱᱟ, ᱞᱩᱜᱽᱲᱤ ᱞᱟᱯᱚ ᱵᱚᱱ ᱮᱢ ᱫᱟᱲᱮᱭᱟᱭ ᱠᱟᱱᱟ, ᱢᱮᱱᱠᱷᱟᱱ ᱡᱟᱦᱟᱸ ᱦᱤᱞᱳᱜ ᱵᱚᱸᱜᱟ ᱛᱟᱞᱟᱭᱮᱱᱟ, ᱤᱱᱟᱹ ᱡᱮᱛᱮ ᱦᱚᱲ ᱢᱤᱢᱤᱫᱴᱟᱝ ᱞᱩᱜᱽᱲᱤ ᱵᱚᱱ ᱥᱟᱵ ᱠᱮᱫ ᱵᱚᱱ ᱪᱟᱞᱟᱣᱮᱱᱟ, ᱟᱨ ᱚᱱᱟ ᱞᱩᱜᱽᱲᱤ ᱫᱚ ᱡᱚᱛᱚ ᱠᱷᱚᱱ ᱠᱚᱢᱡᱳᱨ ᱦᱩᱭᱩᱜ ᱢᱟ ᱟᱨ ᱥᱚᱥᱛᱟ ᱛᱮ ᱦᱩᱭᱩᱜ ᱢᱟ, ᱪᱮᱫᱟᱜ ᱪᱮ ᱤᱫᱤᱭᱟᱵᱚᱱ ᱠᱷᱟᱹᱞᱤ ᱱᱟᱥᱮᱱᱟᱜ ᱵᱚᱱ ᱫᱟᱯᱟᱞ ᱧᱚᱜ ᱠᱟᱫᱮᱭᱟ ᱟᱨ ᱵᱚᱱ ᱪᱟᱯᱟᱫ ᱜᱤᱰᱤ ᱠᱟᱜᱼᱟ᱾ ᱛᱚ ᱱᱚᱜᱼᱚ ᱱᱚᱣᱟ ᱫᱚ ᱟᱹᱞᱤᱧ ᱫᱚ ᱢᱟᱱᱮ ᱢᱤᱥ ᱢᱮᱱᱮᱡᱢᱮᱱᱴ ᱞᱤᱧ ᱢᱮᱱᱟ, ᱢᱤᱥ ᱮᱠᱥᱯᱮᱱᱥᱮᱥ ᱞᱤᱧ ᱢᱮᱱᱟ, ᱵᱚᱫ ᱠᱷᱚᱨᱪᱚ ᱞᱤᱧ ᱢᱮᱱᱟ᱾ ᱚᱱᱠᱟ ᱟᱠᱟᱨ ᱛᱮ ᱡᱮᱢᱛᱤ ᱜᱤᱫᱽᱨᱟᱹ ᱦᱚᱸᱵᱚᱱ ᱪᱟᱞᱟᱜ ᱠᱟᱱᱟ, ᱜᱤᱫᱽᱨᱟᱹ ᱦᱚᱸ ᱢᱤᱫ ᱫᱷᱟᱣ ᱨᱮᱵᱚᱱ ᱞᱩᱜᱽᱲᱤᱭᱟᱭ ᱠᱟᱱᱟ, ᱡᱮᱢᱛᱤ ᱟᱭᱳ-ᱵᱟᱵᱟ ᱞᱩᱜᱽᱲᱤ ᱵᱟᱠᱚ ᱠᱤᱨᱤᱧ ᱫᱟᱲᱮᱭᱟᱜᱼᱟ᱾ ᱛᱚ ᱱᱤᱛᱚᱜ ᱞᱮᱠᱟ ᱦᱤᱥᱟᱹᱵ ᱛᱮ ᱟᱹᱞᱤᱧ ᱫᱚᱞᱤᱧ ᱢᱮᱱᱟ, ᱡᱮᱢᱚᱱ ᱥᱮᱭᱟᱨ ᱱᱤᱛᱚᱜ ᱢᱮᱱᱟᱜ ᱛᱟᱵᱚᱱᱟ, ᱠᱮᱯᱤᱴᱟᱞ ᱤᱱᱵᱷᱮᱥᱴᱢᱮᱱᱴ ᱥᱟᱶᱛᱮ ᱡᱟᱦᱟᱸ ᱥᱮᱭᱟᱨ ᱢᱮᱱᱟᱜᱼᱟ, ᱛᱮᱦᱮᱧ ᱪᱮᱫᱟᱜ ᱡᱟᱦᱟᱸᱭ ᱜᱤᱫᱽᱨᱟᱹ ᱡᱟᱦᱟᱸᱭ ᱦᱤᱡᱩᱜ ᱠᱟᱱ ᱛᱟᱵᱚᱱᱟ, ᱱᱟᱣᱟ ᱯᱮᱲᱟ ᱪᱮ ᱱᱟᱣᱟ ᱜᱤᱫᱽᱨᱟᱹ ᱱᱚᱣᱟ ᱟᱵᱚ ᱥᱳᱥᱟᱭᱴᱤ ᱨᱮ ᱢᱮᱥᱟᱜ ᱠᱟᱱᱟ, ᱩᱱᱤ ᱞᱟᱹᱜᱤᱫ ᱪᱮᱫᱟᱜ ᱥᱮᱭᱟᱨ ᱜᱮ ᱵᱟᱵᱚᱱ ᱠᱤᱨᱤᱧᱟ? ᱡᱩᱢᱤᱫ ᱨᱮᱱᱟᱜ ᱡᱮ ᱥᱮᱭᱟᱨ ᱪᱮᱫᱟᱜ ᱵᱟᱵᱚᱱ ᱠᱤᱨᱤᱧᱟ ᱛᱮ ᱵᱟᱵᱚᱱ ᱫᱚᱦᱚᱭᱟ? ᱱᱚᱣᱟ ᱢᱟ ᱡᱟᱦᱟᱸ ᱞᱮᱠᱟ ᱜᱚᱢᱠᱮ ᱛᱟᱹᱠᱤᱱ, ᱦᱟᱸᱥᱫᱟ ᱜᱚᱢᱠᱮ ᱡᱟᱦᱟᱸ ᱞᱮᱠᱟ ᱠᱤᱱ ᱞᱟᱹᱭ ᱠᱮᱜᱼᱟ, ᱢᱟᱱᱮ ᱚᱱᱟ ᱢᱟ ᱡᱚᱱᱢᱚ ᱡᱚᱱᱢᱟᱱᱛᱚᱨ ᱨᱮᱱᱟᱜ ᱠᱟᱛᱷᱟ ᱠᱟᱱᱟ᱾ ᱛᱮᱦᱮᱧ ᱠᱳᱢᱯᱟᱱᱤ ᱵᱮᱱᱟᱣ ᱠᱟᱱᱟ, ᱵᱟᱦᱟᱫᱩᱨ ᱜᱚᱢᱠᱮ ᱛᱟᱹᱠᱤᱱᱟᱜ ᱫᱚ ᱵᱟᱝ ᱠᱟᱱᱟ, ᱡᱮ ᱩᱱᱠᱤᱱ ᱡᱤᱵᱚᱱ ᱵᱷᱳᱨ ᱨᱮᱱᱟᱜ ᱠᱟᱛᱷᱟ ᱵᱟᱝ ᱠᱟᱱᱟ᱾ ᱯᱤᱲᱦᱤ ᱫᱚᱨ ᱯᱤᱲᱦᱤ ᱛᱮᱦᱮᱧ ᱢᱤᱫᱴᱟᱝ 500 ᱴᱟᱠᱟ ᱥᱮᱭᱟᱨ ᱤᱱᱵᱷᱮᱥᱴᱢᱮᱱᱴ ᱵᱚᱱ ᱢᱮᱱᱮᱜᱼᱟ, ᱢᱤᱫ ᱫᱷᱟᱣ 100 ᱴᱟᱠᱟ ᱨᱮᱱᱟᱜ ᱢᱤᱫᱴᱟᱝ ᱥᱮᱭᱟᱨ ᱫᱟᱢ, ᱠᱤᱱᱛᱩ ᱥᱚᱢᱚᱭ ᱦᱤᱡᱩᱜᱼᱟ ᱢᱤᱫᱴᱟᱝ ᱥᱮᱭᱟᱨ ᱨᱮᱱᱟᱜ ᱫᱟᱢ 5000 ᱴᱟᱠᱟ ᱦᱩᱭᱩᱜᱼᱟ᱾ ᱛᱚ ᱚᱱᱟ ᱤᱫᱤ ᱠᱟᱛᱮ ᱩᱱ ᱡᱚᱠᱷᱚᱡ ᱡᱟᱦᱟᱸ ᱛᱮᱦᱮᱧ ᱵᱚᱱ ᱤᱱᱵᱷᱮᱥᱴ ᱟᱠᱟᱫᱟ, 25 ᱵᱚᱨᱥᱚ ᱯᱚᱨᱮ ᱚᱱᱟ ᱨᱮᱱᱟᱜ ᱰᱤᱵᱤᱰᱮᱱᱰ ᱢᱟᱵᱚᱱ ᱧᱟᱢᱮᱫ ᱜᱮᱭᱟ, ᱚᱱᱟ ᱨᱮᱱᱟᱜ ᱡᱟᱦᱟᱸ ᱱᱟᱦᱟᱜ ᱥᱮᱭᱟᱨ ᱵᱷᱮᱞᱩ ᱡᱟᱦᱟᱸ ᱵᱟᱲᱦᱟᱜ ᱠᱟᱱ ᱛᱟᱵᱚᱱᱟ, ᱚᱱᱟ ᱤᱫᱤ ᱠᱟᱛᱮ ᱫᱚᱨᱠᱟᱨ ᱯᱟᱲᱟᱜ ᱠᱟᱱᱟ ᱟᱵᱚ ᱥᱮᱭᱟᱨ ᱢᱟᱨᱠᱮᱴ ᱨᱮ ᱟᱵᱚ ᱪᱮᱫ ᱠᱚ ᱢᱮᱱᱟ, ᱱᱤᱯᱴᱤ ᱨᱮ ᱵᱟᱠᱷᱟᱱ ᱥᱮᱱᱥᱮᱠᱥ ᱨᱮ ᱟᱵᱚ ᱵᱚᱱ ᱨᱮᱡᱤᱥᱴᱨᱮᱥᱚᱱ ᱫᱟᱲᱮᱭᱟᱜᱼᱟ᱾ ᱚᱸᱰᱮ ᱠᱷᱚᱱᱟᱜ ᱦᱚᱸ ᱟᱵᱚ ᱥᱮᱭᱟᱨ ᱫᱤᱥᱚᱢ ᱦᱚᱲ ᱴᱷᱮᱱ ᱠᱷᱚᱱ ᱮᱢ ᱫᱟᱲᱮᱭᱟᱵᱚᱱᱟ᱾ ᱢᱮᱱᱠᱷᱟᱱ ᱦᱟᱸᱥᱫᱟ ᱜᱚᱢᱠᱮ ᱛᱟᱹᱠᱤᱱᱟᱜ ᱵᱟᱨ ᱵᱟᱨ ᱧᱩᱛᱩᱢ ᱞᱤᱧ ᱞᱟᱹᱭᱮᱜᱼᱟ, ᱡᱮᱢᱚᱱ ᱠᱤ ᱩᱱᱠᱤᱱ ᱠᱤᱱ ᱢᱮᱱ ᱠᱮᱜᱼᱟ ᱡᱮ ᱩᱱᱟᱹᱜ ᱥᱮᱬᱟ ᱦᱚᱲ ᱢᱮᱱᱟᱜ ᱵᱚᱱᱟ, ᱩᱱᱟᱹᱜ ᱡᱟᱭᱜᱟ ᱨᱮ ᱢᱮᱱᱟᱜ ᱵᱚᱱᱟ, ᱢᱟᱨᱠᱮᱴ ᱢᱮᱱᱟᱜ ᱵᱚᱱᱟ, ᱡᱟᱦᱟᱸ ᱦᱤᱞᱳᱜ ᱠᱚ ᱵᱟᱲᱟᱭᱟ ᱡᱮ ᱵᱟᱝ 20 ᱵᱚᱪᱷᱚᱨ ᱦᱩᱭᱱᱟ, 25 ᱵᱚᱪᱷᱚᱨ ᱦᱩᱭᱱᱟ, ᱠᱳᱢᱯᱟᱱᱤ ᱪᱟᱞᱟᱜ ᱠᱟᱱᱟ, ᱟᱨ ᱟᱹᱫᱤᱵᱟᱹᱥᱤ ᱫᱟᱨᱟᱭ ᱛᱮᱜᱮ, ᱟᱹᱫᱤᱵᱟᱹᱥᱤ ᱠᱚ ᱞᱟᱹᱜᱤᱫ ᱜᱮ, ᱟᱹᱫᱤᱵᱟᱹᱥᱤ ᱠᱚᱣᱟᱜ ᱵᱷᱟᱹᱞᱟᱹᱭ ᱞᱟᱹᱜᱤᱫ ᱜᱮ ᱱᱚᱣᱟ ᱠᱳᱢᱯᱟᱱᱤ ᱠᱟᱹᱢᱤ ᱠᱟᱱ ᱛᱟᱵᱚᱱᱟ, ᱮᱱᱠᱷᱟᱱ ᱫᱚ ᱱᱚᱰᱮ ᱫᱚᱵᱚᱱ ᱤᱱᱵᱷᱮᱥᱴ ᱜᱮᱭᱟ, ᱮᱱᱠᱷᱟᱱ ᱤᱱᱵᱷᱮᱥᱴᱢᱮᱱᱴ ᱰᱷᱮᱨᱚᱜᱼᱟ᱾ ᱟᱨ 50 ᱥᱟᱞ ᱵᱷᱤᱛᱨᱤ ᱨᱮᱜᱮ ᱟᱵᱚ ᱫᱚ ᱟᱫᱚ ᱦᱚᱲ ᱞᱟᱹᱞᱟᱹᱭ ᱦᱚᱸ ᱵᱟᱭ ᱦᱩᱭᱩᱜᱼᱟ, ᱰᱳᱱᱮᱥᱚᱱ ᱠᱚᱭ ᱦᱚᱸ ᱵᱟᱭ ᱦᱩᱭᱩᱜᱼᱟ, ᱟᱵᱚ ᱴᱷᱮᱱ ᱴᱟᱠᱟ ᱵᱮᱱᱟᱜᱼᱟ, ᱟᱵᱚ ᱴᱷᱮᱱ ᱴᱟᱠᱟ ᱵᱚᱱ ᱟᱨᱡᱟᱣ ᱫᱟᱲᱮᱭᱟᱜᱼᱟ, ᱟᱞᱜᱟᱛᱮ ᱦᱚᱲ ᱰᱳᱱᱮᱥᱚᱱ ᱠᱚ ᱮᱢᱚᱜᱼᱟ, ᱟᱵᱚᱣᱟᱜ ᱠᱟᱹᱢᱤ ᱦᱚᱨᱟ ᱡᱟᱵᱚᱛᱤᱭᱚ ᱠᱷᱮᱛᱨᱚ ᱨᱮ ᱟᱵᱚ ᱵᱚᱱ ᱞᱟᱦᱟ ᱫᱟᱲᱮᱭᱟᱜᱼᱟ᱾ ᱛᱚ ᱱᱤᱛᱚᱜ ᱨᱮᱱᱟᱜ ᱠᱟᱹᱢᱤ ᱦᱩᱭᱩᱜ ᱠᱟᱱᱟ ᱟᱵᱚ ᱢᱟᱹᱡᱷᱤ ᱢᱟᱯᱟᱧᱡᱤ ᱠᱚ ᱦᱚᱲ ᱠᱟᱹᱡ ᱴᱨᱮᱱᱤᱝ ᱯᱨᱚᱯᱚᱨᱞᱤ ᱮᱢᱚᱜ ᱫᱚᱨᱠᱟᱨ, ᱢᱳᱴᱤᱵᱷᱮᱴ ᱫᱚᱨᱠᱟᱨ, ᱩᱱᱠᱩ ᱠᱚ ᱢᱟᱫᱽᱫᱷᱚᱢ ᱛᱮ, ᱡᱮᱦᱮᱛᱩ ᱟᱵᱚ ᱟᱹᱛᱩ ᱨᱮᱱ ᱦᱚᱲ ᱠᱟᱱᱟ ᱵᱚᱱ, ᱢᱟᱹᱡᱷᱤ ᱢᱟᱯᱟᱧᱡᱤᱭᱟᱜ ᱠᱟᱛᱷᱟ ᱫᱚ ᱩᱱᱟᱹᱜ ᱞᱚᱜᱚᱱ ᱫᱚ ᱵᱟᱠᱚ ᱜᱤᱰᱤ ᱵᱟᱝ ᱜᱚᱫ ᱠᱟᱜᱼᱟ ᱟᱹᱛᱩ ᱦᱚᱲ ᱫᱚ, ᱪᱮ ᱢᱟᱹᱡᱷᱤ ᱦᱚᱯᱚᱱ ᱠᱚᱫᱚ᱾ ᱚᱱᱠᱟ ᱦᱤᱥᱟᱹᱵ ᱛᱮ ᱱᱤᱛᱚᱜ ᱢᱟᱹᱡᱷᱤ ᱠᱚ ᱣᱟᱨᱰ ᱱᱟᱦᱟᱜ ᱜᱩᱯᱤ ᱞᱤᱧ ᱢᱮᱱ ᱠᱷᱟᱱ ᱦᱟᱸᱜ ᱟᱹᱰᱤ ᱵᱮᱥ ᱴᱷᱤᱠ ᱵᱟᱭ ᱵᱩᱡᱷᱟᱹᱜ ᱠᱟᱱᱟ᱾ ᱮᱱᱦᱚᱸ ᱯᱟᱨᱜᱟᱱᱟ ᱵᱟᱵᱟ ᱛᱟᱹᱠᱤᱱ ᱠᱟᱱᱟ ᱠᱤᱱ ᱢᱟᱹᱡᱷᱤ ᱠᱚᱨᱮᱱ, ᱚᱱᱟ ᱦᱟᱸᱜ ᱵᱟᱹᱞᱤᱧ ᱟᱹᱰᱤ ᱴᱷᱤᱠ ᱟᱹᱲᱟᱹ ᱵᱟᱹᱞᱤᱧ ᱧᱟᱢ ᱫᱟᱲᱮᱭᱟᱜ ᱠᱟᱱᱟ᱾ ᱡᱟᱦᱟᱸ ᱩᱱᱠᱤᱱ ᱨᱮᱱ ᱟᱹᱭᱩᱨᱤᱭᱟᱹ ᱠᱟᱱᱟ ᱠᱤᱱ, ᱚᱱᱠᱟ ᱦᱤᱥᱟᱹᱵ ᱛᱮ ᱛᱮᱦᱮᱧ ᱡᱩᱫᱤ ᱱᱚᱝᱠᱟᱱ ᱥᱤᱠᱠᱷᱤᱛ ᱥᱤᱭᱟᱱ ᱦᱚᱲ ᱠᱟᱱᱟ ᱠᱤᱱ ᱟᱨ ᱮᱠᱫᱚᱢ ᱯᱨᱩᱵᱷᱮᱱ ᱠᱟᱱᱟ ᱠᱤᱱ, ᱡᱟᱦᱟᱸ ᱨᱮ ᱵᱷᱚᱵᱮᱱᱫᱨᱚ ᱜᱚᱢᱠᱮ ᱛᱟᱹᱠᱤᱱ ᱡᱟᱦᱟᱸᱭ ᱩᱱᱠᱤᱱ ᱫᱚ ᱯᱨᱩᱵᱷ ᱟᱠᱟᱫ ᱠᱤᱱ, ᱟᱹᱠᱤᱱᱟᱜ ᱞᱟᱭᱤᱯᱷ ᱨᱮ ᱚᱱᱟ ᱠᱤᱱ ᱧᱮᱞ ᱦᱚᱪᱚ ᱟᱠᱟᱫ, ᱮᱱᱠᱷᱟᱱ ᱩᱱᱠᱤᱱᱟᱜ ᱧᱮᱞᱛᱮ ᱡᱟᱦᱟᱸᱭ ᱦᱚᱸ ᱵᱟᱠᱚ ᱨᱚᱲ ᱥᱤᱲᱤᱡ ᱫᱟᱲᱮᱭᱟᱜ ᱠᱟᱱᱟ᱾ ᱟᱞᱮ ᱞᱮᱠᱟᱱ ᱦᱚᱲ ᱫᱚ ᱟᱹᱞᱤᱧ ᱡᱩᱫᱤ ᱞᱤᱧ ᱢᱮᱱᱟ, ᱟᱢ ᱢᱟ ᱪᱟᱹᱠᱨᱤ ᱴᱟᱠᱟᱛᱮ ᱴᱟᱠᱟ ᱛᱟᱢ ᱢᱮᱱᱟᱜᱼᱟ, ᱪᱟᱸᱫᱚ ᱯᱩᱨᱟᱹᱣ ᱮᱱᱠᱷᱟᱱ ᱫᱚᱨᱢᱟᱢ ᱧᱟᱢᱮᱜᱼᱟ, ᱥᱮᱬᱟ ᱥᱮᱬᱟᱢ ᱠᱟᱛᱷᱟᱭᱮᱜᱼᱟ, ᱱᱚᱰᱮ ᱫᱚ ᱟᱢ ᱫᱚ ᱪᱮᱫ? ᱚᱱᱠᱟ ᱦᱚᱸᱠᱚ ᱢᱮᱱ ᱫᱟᱲᱮᱭᱟᱜᱼᱟ, ᱢᱮᱱᱠᱷᱟᱱ ᱟᱹᱠᱤᱱ ᱫᱚ ᱚᱱᱟ ᱠᱟᱛᱷᱟ ᱵᱟᱠᱚ ᱢᱮᱱ ᱫᱟᱲᱮᱭᱟᱜ ᱠᱟᱱᱟ, ᱪᱮᱫᱟᱜ ᱪᱮ ᱟᱹᱠᱤᱱ ᱫᱚ ᱚᱞᱨᱮᱰᱤ ᱯᱨᱩᱵᱷ ᱟᱠᱟᱫ ᱠᱤᱱ᱾ ᱟᱫᱚ ᱢᱳᱴᱤᱵᱷᱮᱥᱚᱱ ᱞᱟᱹᱜᱤᱫ ᱦᱚᱲ ᱦᱚᱸ ᱟᱭᱠᱚᱱ, ᱡᱟᱦᱟᱸ ᱞᱮᱠᱟ ᱦᱟᱸᱥᱫᱟ ᱜᱚᱢᱠᱮ ᱛᱟᱹᱠᱤᱱ ᱢᱮᱱᱟᱜ ᱟᱭᱠᱚᱱ, ᱵᱟᱦᱟᱫᱩᱨ ᱜᱚᱢᱠᱮ ᱛᱟᱹᱠᱤᱱ ᱢᱮᱱᱟᱜ ᱠᱤᱱᱟ, ᱟᱭᱠᱚᱱ ᱠᱟᱱᱟ ᱠᱤᱱ᱾ ᱛᱚ ᱟᱯᱮ ᱠᱚᱫᱚ ᱢᱤᱫᱴᱟᱝ ᱦᱚᱲ ᱠᱚ ᱞᱟᱹᱭ ᱞᱮᱠᱷᱟᱱ ᱟᱸᱡᱚᱢ ᱥᱟᱱᱟ ᱠᱚᱣᱟ, "ᱟᱪᱪᱷᱟ, ᱚᱠᱚᱭ ᱠᱟᱱᱟᱢ?" "ᱟᱨᱮ, ᱟᱨᱮ, ᱦᱚᱸ, ᱵᱟᱹᱧ ᱵᱟᱲᱟᱭᱟ, ᱵᱟᱹᱧ ᱧᱮᱞ ᱟᱠᱟᱫᱟ᱾ ᱠᱨᱤᱥᱱᱟ ᱜᱚᱢᱠᱮ ᱛᱟᱹᱠᱤᱱ ᱢᱟ ᱟᱹᱞᱤᱧ ᱢᱟ ᱧᱮᱞ ᱵᱟᱲᱟ ᱟᱠᱟᱫ ᱞᱤᱧ ᱱᱚᱣᱟ ᱤᱭᱟᱹ ᱠᱚᱨᱮ, ᱥᱳᱥᱟᱞ ᱢᱤᱰᱤᱭᱟ ᱠᱚᱨᱮ ᱜᱮ᱾ ᱛᱮᱦᱮᱧ ᱩᱱᱠᱤᱱ ᱥᱟᱞᱟᱜ ᱧᱟᱯᱟᱢ ᱨᱮᱱᱟᱜ ᱟᱹᱰᱤ ᱫᱟᱣ ᱞᱤᱧ ᱧᱟᱢ ᱠᱮᱜᱼᱟ, ᱵᱟᱠᱷᱟᱱ ᱨᱚᱯᱚᱲ ᱨᱮᱱᱟᱜ ᱠᱤᱪᱷᱩ ᱛᱟᱠ ᱞᱤᱧ ᱧᱟᱢ ᱠᱮᱜᱼᱟ, ᱚᱱᱟᱛᱮ ᱟᱹᱰᱤ ᱨᱟᱹᱥᱠᱟᱹ ᱟᱨ ᱥᱟᱨᱦᱟᱣ᱾ ᱛᱚ ᱢᱟᱹᱡᱷᱤ ᱵᱟᱵᱟ ᱛᱟᱹᱠᱤᱱ ᱴᱷᱮᱱ ᱜᱮ ᱵᱤᱥᱮᱥ ᱟᱨᱫᱟᱥ ᱛᱟᱦᱮᱱ ᱠᱟᱱᱟ, ᱦᱳᱭ, ᱯᱟᱨᱜᱟᱱᱟ ᱵᱟᱵᱟ ᱛᱟᱹᱠᱤᱱ ᱴᱷᱮᱱ ᱜᱮ ᱟᱨᱫᱟᱥ ᱫᱚ ᱛᱟᱦᱮᱱ ᱠᱟᱱᱟ, ᱱᱚᱜᱼᱚ ᱱᱚᱣᱟ ᱠᱚ ᱡᱤᱱᱤᱥ ᱨᱮ ᱟᱵᱚ ᱚᱠᱟᱨᱮ ᱠᱟᱹᱴᱤᱡ ᱠᱟᱹᱴᱤᱡ ᱨᱮ, ᱪᱷᱩᱛ ᱨᱮ, ᱪᱷᱟᱹᱴᱭᱟᱹᱨ ᱮᱢᱟᱱ ᱨᱮ, ᱟᱵᱚ ᱥᱟᱢᱟᱡᱤᱠ ᱨᱤᱛᱤ ᱱᱤᱛᱤ ᱨᱮ ᱟᱵᱚ ᱚᱠᱟ ᱠᱚᱨᱮ ᱵᱚᱫ ᱠᱷᱚᱨᱪᱚ ᱦᱩᱭᱩᱜ ᱠᱟᱱᱟ, ᱵᱮᱢᱚᱛᱞᱚᱵ ᱠᱷᱚᱨᱪᱟ ᱦᱩᱭᱩᱜ ᱠᱟᱱᱟ, ᱚᱱᱟ ᱠᱚ ᱪᱮᱫ ᱞᱮᱠᱟ ᱵᱚᱱ ᱞᱤᱢᱤᱴᱟ, ᱟᱨ ᱚᱱᱟ ᱠᱚ ᱵᱷᱟᱹᱜᱤ ᱦᱚᱨ ᱛᱮᱵᱚᱱ ᱟᱹᱜᱩᱭᱟ, ᱥᱤᱥᱴᱮᱢᱮᱴᱤᱠ ᱣᱮ ᱛᱮᱵᱚᱱ ᱟᱹᱜᱩᱭᱟ, ᱚᱱᱟ ᱠᱷᱚᱱ ᱯᱷᱟᱭᱫᱟ ᱥᱚᱢᱟᱡᱽ ᱦᱚᱸᱭ ᱯᱷᱟᱭᱫᱟᱜᱼᱟ, ᱡᱟᱦᱟᱸᱭ ᱦᱚᱲ ᱞᱟᱹᱜᱤᱫ ᱵᱚᱱ ᱠᱟᱹᱢᱤ ᱠᱟᱱᱟ ᱩᱱᱤ ᱦᱚᱸᱭ ᱯᱷᱟᱭᱫᱟᱜ ᱢᱟ, ᱥᱟᱹᱨᱤ ᱟᱨ ᱡᱚᱛᱷᱟᱛ ᱞᱮᱠᱟᱱ ᱯᱷᱟᱭᱫᱟ ᱛᱮ ᱯᱷᱟᱭᱫᱟᱜ ᱢᱟ᱾ ᱠᱷᱟᱹᱞᱤ ᱧᱮᱞ ᱡᱚᱝ ᱦᱚᱪᱚ, ᱞᱟᱹᱭ ᱡᱚᱝ ᱦᱚᱪᱚ ᱪᱮ ᱨᱚᱲ ᱵᱟᱲᱟ ᱡᱚᱝ ᱞᱮᱠᱟᱱ ᱯᱷᱟᱭᱫᱟ ᱫᱚ ᱵᱟᱝ ᱠᱟᱛᱮ, ᱢᱤᱫ ᱰᱚᱸᱰᱮᱠ ᱵᱟᱨ ᱰᱚᱸᱰᱮᱠᱟᱜ ᱫᱚ ᱵᱟᱝᱟ, ᱡᱩᱜᱽ ᱡᱩᱜᱽ ᱨᱮᱱᱟᱜ ᱵᱚᱱ ᱩᱭᱦᱟᱹᱨᱚᱜ ᱠᱷᱟᱱ ᱚᱱᱠᱟ ᱦᱤᱥᱟᱹᱵ ᱵᱚᱱ ᱠᱟᱹᱢᱤ ᱢᱟ᱾ ᱢᱟ ᱛᱚᱵᱮ ᱤᱱᱟᱹ ᱠᱚ ᱨᱚᱲ ᱠᱟᱛᱮ ᱟᱹᱞᱤᱧᱟᱜ ᱠᱟᱛᱷᱟ ᱫᱚᱞᱤᱧ ᱪᱟᱵᱟ ᱠᱮᱫᱟ᱾ ᱟᱨ ᱢᱤᱫ ᱫᱷᱟᱣ ᱡᱚᱦᱟᱨ᱾ ᱥᱟᱨᱦᱟᱣ᱾ ᱱᱚᱣᱟ ᱠᱚ ᱤᱫᱤ ᱠᱟᱛᱮ ᱦᱚᱸ ᱪᱟᱨᱪᱟ ᱦᱩᱭ ᱟᱠᱟᱱ ᱜᱮᱭᱟ ᱵᱷᱩᱵᱮᱱᱫᱨᱚ ᱜᱚᱢᱠᱮ ᱛᱟᱹᱠᱤᱱ ᱥᱟᱞᱟᱜ ᱫᱚ᱾ ᱟᱨ ᱱᱚᱣᱟ ᱞᱮᱠᱟᱱᱟᱜ ᱠᱟᱹᱢᱤ ᱦᱚᱨᱟ ᱠᱚᱜᱮ ᱟᱹᱠᱤᱱ ᱦᱚᱸ ᱠᱤᱱ ᱫᱩ ᱫᱮᱞᱟ ᱟᱫ ᱞᱤᱧ ᱜᱮᱭᱟ ᱛᱟᱦᱮᱸᱫ᱾ ᱟᱨ ᱱᱚᱣᱟ ᱞᱮᱠᱟᱱ ᱩᱭᱦᱟᱹᱨ ᱦᱚᱲ ᱠᱟᱱ ᱜᱮᱭᱟ ᱠᱤᱱ᱾ ᱟᱫᱚ ᱡᱟᱦᱟᱸ ᱜᱮ, ᱢᱟ ᱯᱷᱟᱭᱱᱮᱞ ᱮᱱᱠᱷᱟᱡ ᱫᱚ ᱵᱷᱩᱵᱮᱱ ᱜᱚᱢᱠᱮ, ᱟᱹᱵᱤᱱ ᱢᱤᱫᱴᱟᱝ ᱯᱷᱟᱭᱱᱮᱞ ᱜᱮ ᱢᱤᱫᱴᱤᱡ ᱨᱚᱲ ᱠᱟᱛᱮᱫ ᱵᱚᱱ ᱢᱩᱪᱟᱹᱫᱟ᱾ ᱟᱹᱞᱤᱧ ᱦᱚᱸ ᱱᱤᱛᱚᱜ ᱚᱯᱷᱤᱥ ᱠᱷᱚᱡ ᱠᱚ ᱱᱤᱛᱚᱜ ᱵᱟᱨ ᱵᱟᱨ ᱠᱚ ᱯᱷᱳᱱ ᱟᱹᱞᱤᱧ ᱠᱟᱱᱟ, ᱦᱮᱸ ᱪᱮ? ᱢᱟ ᱟᱹᱵᱤᱱ ᱢᱩᱪᱟᱹᱫ ᱠᱟᱛᱮᱫ ᱛᱮᱦᱮᱧᱟᱜ ᱫᱚ, ᱟᱨ ᱟᱹᱰᱤ ᱟᱹᱰᱤ ᱥᱟᱨᱦᱟᱣ, ᱛᱮᱦᱮᱧ ᱵᱤᱱ ᱦᱮᱡ ᱟᱠᱟᱱᱟ, ᱟᱹᱰᱤ ᱪᱮᱦᱨᱟ ᱯᱚᱡᱤᱴᱤᱵᱷ ᱜᱟᱞᱢᱟᱨᱟᱣ ᱦᱩᱭᱮᱱᱟ᱾ ᱟᱨ ᱱᱚᱣᱟ ᱫᱚ ᱛᱟᱵᱚ ᱛᱮᱦᱮᱧ ᱱᱟᱦᱟᱜ ᱨᱮᱠᱚᱨᱰ ᱟᱠᱟᱱᱟ, ᱥᱳᱥᱟᱞ ᱢᱤᱰᱤᱭᱟ ᱨᱮᱵᱚᱱ ᱟᱲᱟᱜᱟ᱾ ᱟᱨ ᱢᱟ ᱟᱹᱵᱤᱱ ᱢᱩᱪᱟᱹᱫ ᱡᱟᱦᱟᱸ ᱜᱮ ᱨᱚᱲ ᱠᱟᱛᱮᱫ ᱛᱮᱦᱮᱧᱟᱜ ᱫᱚᱵᱚᱱ ᱪᱟᱵᱟᱭᱮᱫᱼᱟ᱾ ᱵᱷᱩᱵᱮᱱ ᱜᱚᱢᱠᱮ, ᱟᱹᱵᱤᱱᱟᱜ ᱢᱩᱪᱟᱹᱫ ᱠᱚᱢᱮᱱᱴᱥ ᱠᱟᱛᱮᱫ ᱢᱟ ᱛᱚᱵᱮ ᱵᱚᱱ ᱛᱮᱦᱮᱧ ᱫᱚᱵᱚᱱ ᱢᱩᱪᱟᱹᱫᱟ᱾ ᱟᱵᱚ ᱴᱷᱮᱱ ᱡᱟᱦᱟᱸ ᱦᱤᱞᱳᱜ ᱟᱵᱚᱣᱟᱜ ᱯᱩᱭᱥᱟᱹ ᱟᱵᱚ ᱴᱷᱮᱱ ᱜᱮ ᱢᱮᱱᱟᱜᱼᱟ,